আমার এই বয়সের মধ্যে প্রায় 15টা বছর এই আপনাদের মতো কিছু ভালো মানুষের সঙ্গে আমি কাটিয়েছি আমার পড়াশুনোর সুবাদে। আমি আমার doctorate degree Welcome back to Santhali Thought. প্রদীপ কুমার দাস, সেই ডিগ্রিটাও পেয়েছি কিন্তু আপনাদের এই সংস্কৃতিটাকে আপনাদের কাছ থেকে জেনে বুঝে সুন্দর করে উপস্থাপন করার জন্যে। ফলে সেই জায়গা থেকে বলি, আমি যতটুকু জেনেছি বা বুঝেছি বা যতটুকু দেখেছি, সেই জায়গা থেকে আজকে আমি একটু ছোট্ট আলোচনা করব। ধর্মে যাওয়ার আগে আমাদের প্রথমেই জানতে হবে যে আমরা যারা সাঁওতাল, তারা আসলে কারা। আমার পূর্ববর্তী বক্তা যিনি, তিনি খুব সুন্দর বলেছেন, আমরা এই সাঁওতাল এই ভারত ভূখণ্ডের আদি মানুষদের মধ্যে অন্যতম একটা জনগোষ্ঠীর মানুষ। এই জায়গাটা আপনাদের আগে বুঝতে হবে। আমরা যদি পৃথিবীর ইতিহাস একটু বোঝার চেষ্টা করি, তাহলে দেখব যে সেই পৃথিবীর ইতিহাসে মানুষের উৎপত্তি, মানে মানুষ আজকে যে হোমো সেপিয়েন্স বলে আমরা পরিচিত মানব গোষ্ঠীর একটা অংশ, এই মানুষ প্রথম তৈরি হয়েছিল আফ্রিকার কোনো একটা ভূখণ্ড, যার নাম হচ্ছে ইথিওপিয়া। সেই ইথিওপিয়ান ভূখণ্ড থেকে আজকে সারা পৃথিবীতে যে মানুষ আমরা দেখি, ইংরেজ, ফরাসি, ব্রিটিশ, পর্তুগিজ, ওলন্দাজ, বাঙালি, সাঁওতাল, কোল, ভিল, মুন্ডা, এই যে বিভিন্ন মানব জনগোষ্ঠী, এই জনগোষ্ঠী আফ্রিকা থেকে উৎপত্তি হওয়ার পর যখন নিজেদের প্রয়োজনে পৃথিবীর বিভিন্ন জায়গায় ছড়িয়ে পড়েছিল, সেই ছড়িয়ে পড়ার প্রথম অভিযানে যে মানুষগুলো এদেশে এসেছিল, মানে আজকের এই ভারত ভূখণ্ডে এসেছিল, তাদের মধ্যে ছিল আদিবাসী জনগোষ্ঠীর মানুষ, সাঁওতাল, কোল, ভিল, মুন্ডা, হো, বীরহোর ইত্যাদি জনগোষ্ঠীর মানুষ। তাহলে অধিকারের প্রশ্নে যদি আমরা আলোচনা করি, এই ভূখণ্ডের আদি মানুষ কারা? কোল, ভিল, সাঁওতাল, মুন্ডা, এই সম্প্রদায়ের মানুষ। তাহলে সেই সম্প্রদায়ের মানুষ যারা এদেশের আদি মানুষ, তারা একটা সময় বহিরাগত জনগোষ্ঠী, মানে তাদের পরে যারা এসছে এদেশে, প্রথম যদি আদিবাসীদের মাইগ্রেশন এদেশে হয়ে থাকে, তার পরবর্তী মাইগ্রেশন হচ্ছে দ্রাবিড়িয়ান জনগোষ্ঠী। সেই দ্রাবিড়িয়ানদের পরে এসছিলেন আরিয়ান জনগোষ্ঠী। সেই আরিয়ান জনগোষ্ঠী আজকে কিন্তু ভারতবর্ষের যে ভূখণ্ড, সেই ভূখণ্ডে রাজ করছে, তাদেরই কর্তৃত্ব সর্বময় প্রতিষ্ঠা করার চেষ্টা করছে। কিন্তু এদেশের আদি মানুষ যারা, সেই সাঁওতাল আদিবাসী মানুষজন, তারা আজকের দিনে দাঁড়িয়েও লড়াই করছে, তাদের একটা ধর্ম কোড প্রতিষ্ঠা করতে হবে। অথচ যাদের অধিকার ছিল অন্য ধর্মের মানুষদের ধর্ম কোড দেওয়ার, সেখানে দাঁড়িয়ে তারা আজকে অন্য মানুষের কাছে চাইছে, আমাদের ধর্ম কোড দাও। কেন পারলাম না? তার অনেক কারণ, সে কারণের ইতিহাসে আমি যাচ্ছি না। কিন্তু প্রশ্ন হচ্ছে, এই যে ভারতীয় জনগোষ্ঠীর মধ্যে তৃতীয় বৃহত্তম আমার দৃষ্টিতে সভ্য জনগোষ্ঠীর মানুষ হচ্ছে সাঁওতাল, কোল, ভিল, তারপরে হচ্ছে সাঁওতাল। যে সাঁওতালদের বাসভূমি আজকের যে বাংলা, এই বাংলা শুধু নয়, বাংলা প্রভিন্স বলতে আমরা যে জায়গাটা বুঝি, অর্থাৎ বিহার, ঝাড়খণ্ড, উড়িষ্যার অংশ, ছত্তিশগড়ের একটা বৃহৎ অংশ, সেই সঙ্গে বাংলা, নেপাল, ভুটান এবং এইদিকে বাংলাদেশ, এই বৃহত্তম অংশের মানুষ হচ্ছে সাঁওতাল জনগোষ্ঠী, তাদের আদি বাসভূমির একটা অংশ। সৃষ্টিতত্ত্বে অন্য অন্য অনেক কথা বলা আছে, পিলচু হারাম, পিলচু বুড়ি, তাদের উৎপত্তি স্থল কোথায় ছিল, তারা কোথায় ছড়িয়ে পড়েছিল, কোথায় এসে সমবেত হয়েছিল, সেটা আলাদা জিনিস। কিন্তু প্রশ্ন হচ্ছে, যদি আমরা এই দীর্ঘ লাস্ট 500 বছর, 1000 বছর ইতিহাস দেখি, তাহলে দেখব এই মানুষগুলো এই ভূখণ্ডের মধ্যেই নিজেদেরকে সংগঠিত করে বেঁচে থাকার চেষ্টা করছে। কিন্তু এই মানুষগুলোকে আমি একটা জায়গায় বললাম, সভ্য কেন বলেছি? না, যে মানুষগুলোর নিজস্ব একটা ভাষা আছে, নিজস্ব লিপিও তারা ইতিমধ্যে আবিষ্কার করে ফেলেছে, that is Ol Chiki লিপি। Already it has been designated and it has been approved by the Government of India and it is under the Constitution Schedule. ভারতবর্ষের সংবিধানের অষ্টম তপশিলের একটা অন্যতম ভাষা হিসাবে সাঁওতালি ভাষা যেমন ঢুকেছে, লিপিটাকেও স্বীকার করে নেওয়া হয়েছে। যে ভাষার মানুষ আমরা, আমাদের এটা অভ্যাস, আমরা যারা এদেশের মানুষ, যারা সেই অর্থে আমরা নিজেদেরকে আদিবাসী বলি না, কিন্তু আমাদেরকে জানা উচিত, আপনাদের সামনে দাঁড়িয়ে বলছি, আজকের বাংলার যে মানুষজন আমরা দেখছি, বিশেষ করে বাঙালি মানুষ, এদের যে অরিজিনের জায়গা, অর্থাৎ উৎপত্তি স্থল, সেই উৎপত্তি স্থল কিন্তু অস্ট্রিক ভাষাগোষ্ঠীর মানুষের জীবনধারার সঙ্গে জড়িত। কেন বললাম? শুধু সামাজিক কতগুলো দিক আমি শুধু তুলে ধরছি আপনাদের। আমরা বাঙালিরা আমাদের বিয়ের অনুষ্ঠানের সময় দেখবেন সিঁদুর দান করি। আমরা বাঙালিরা যারা তুলনামূলক আর্য সভ্যতাকে বিশ্বাস করি আর নাই করি বা মেনে নিই, তারা মনে করি এই সিঁদুর আমাদের। আদৌ কিন্তু তা নয়। এই সিঁদুরটা এসেছিল অস্ট্রিক জনগোষ্ঠীর জীবনবোধের কালচার থেকেই হিন্দু সংস্কৃতির কালচারে। এটা আমরা অনেকে জানলেও স্বীকার করতে চাই না, তার কারণ তাহলে জাতি গরিমাকে আমরা পিছন দিকে ফেলতে চাই। এবার দেখুন, ভারতীয় যে জনগোষ্ঠী, সেই জনগোষ্ঠী অনুযায়ী যদি আমরা ভারতবর্ষের মানুষকে ভাগ করি, তাহলে পাঁচ রকম জনগোষ্ঠী মোটামুটিভাবে স্বীকৃত: নর্ডিক, ন্যাটিগ্রো, দ্রাবিড়িয়ান, আলপানয়েড, মঙ্গোলীয়। তাহলে এই সাঁওতাল আপনারা কারা, কোন অংশের মানুষ? ন্যাটিগ্রো অংশের পার্ট। যদি ন্যাটিগ্রো অংশের পার্ট হিসেবে ধরে নিই, আমরা জানি আজকের দিনে বিজ্ঞান অনেক উন্নত হয়েছে, অ্যানথ্রোপোলজিক্যাল অর্থাৎ মানুষের শরীরবৃত্তীয় গবেষণা হচ্ছে। আপনি একজন সাঁওতাল মানুষকে এবং আমাদের একজন এই বাংলার কোনো ভূখণ্ডের কোনো একটা মানুষকে পাশাপাশি দাঁড়িয়ে তাদেরকে পোশাক পরিয়ে দিন, পেছন থেকে বা সামনে থেকে যদি দূর থেকে কেউ দেখে, তাদেরকে ডিস্টিংগুইশ, আলাদা করা যাবে না। কারণ নৃতাত্ত্বিক সভ্যতার জায়গা থেকে আমি আগেই বলছি, এই বাঙালি জনগোষ্ঠীর উৎপত্তির একটা অংশের সঙ্গে অস্ট্রিক জনগোষ্ঠীর সম্পর্ক গভীরভাবে সম্পর্কিত। আমরা বিখ্যাত একজন প্রাচীন লেখক, যার লেখা আজকের দিনেও বাংলা সাহিত্যে খুব নাম করে, নিহার রঞ্জন রায়। সেই নিহার রঞ্জন রায় তার বিখ্যাত ইতিহাস গ্রন্থে বলছেন যে অস্ট্রিক জনগোষ্ঠীর মানুষকে আমরা আজকে দেখছি, বিশেষ করে হিন্দু বর্ণের মানুষ হিসেবে, যারা সেই অর্থে আর্যীকরণ ব্যবস্থার সঙ্গে সরাসরি যুক্ত নয়, সেই মানুষগুলোর নৃতাত্ত্বিক বৈশিষ্ট্যের সঙ্গে এ বাংলার বা এই ভূখণ্ডের সাঁওতাল জনগোষ্ঠীর নৃতাত্ত্বিক বৈশিষ্ট্যের তেমন কোনো পার্থক্য খুঁজে পাওয়া যায় না। বিশেষ করে গায়ের রং, আপনি বাঙালিদের গায়ের রং যেমন ফর্সাও পাবেন, একটু ডার্কেস্ট কালারও পাবেন, আবার বাদামি কালারও পাবেন। সাঁওতালদের মধ্যেও দেখুন কালার কমপ্লেক্স, আপনাদের মধ্যে যে কালার কমপ্লেক্সের জায়গা, এটার সঙ্গে আমাদের হিন্দু ধর্মের একটা বর্ণীয় জনগোষ্ঠীর সঙ্গে, যারা এই বঙ্গে বিশেষ করে বসবাস করে, তাদের সব কিছুর মধ্যে মিল আছে। আজকে দেখুন, আমি একটা জিনিস দেখছিলাম, শাল গাছ এখানে আছে, সেই শাল গাছের পাশে একটা ঘট আছে। হিন্দুদের কোনো ধর্মীয় আচরণে দেখবেন ঘটের ব্যবহার খুব তাৎপর্যপূর্ণ, এবং সেই ঘট হিন্দুরা মনে করে যে এই ঘট বুঝি আমাদের দ্বারা, আমাদের সংস্কৃতির অঙ্গ। তা নয়। এই ঘট আপনাদের আদিবাসী জনগোষ্ঠীর কালচার থেকেই হিন্দু ধর্মের কালচারের মধ্যে প্রবেশ করেছে। এটা আমার কথা নয়। বিখ্যাত আদিবাসী গবেষক সুহৃদয় ভৌমিক তার লেখাতে তিনি কিভাবে আর্য সভ্যতা থেকে অনেক কিছু অনার্য সভ্যতা, মানে আমরা সেই অর্থে যদি ধরেই নিই, ভারতবর্ষে মানে বিশেষ করে বৈদিক আর্য অনুযায়ী ব্রাহ্মণ বাদে বাকি সবাই কিন্তু আমরা শূদ্রের অংশ। কারণ 1872 ঔপনিবেশিক আমল, যখন ব্রিটিশরা আমাদের দেশে শাসন করছে, তখন যে সেন্সাস হয়েছিল বা জনসংখ্যার আদমশুমারি, সেই জনসংখ্যার আদমশুমারিতে ব্রাহ্মণদেরকে ডাকা হয়েছিল, নিয়ে জিজ্ঞেস করা হয়েছিল, "আপনারা হিন্দু না ব্রাহ্মণ?" ব্রাহ্মণরা সুন্দরভাবে ডিক্লেয়ার করেছিল, "We are Brahmin, we are not Hindus." আমরা হিন্দু নই, আমরা ব্রাহ্মণ। বলছে, "Other the group of the people?" বলছে, "They all are treated as Shudras." অন্যান্য যে জনগোষ্ঠীকে আমরা দেখছি, তার মধ্যে আমরাও পড়ি, যারা ব্রাহ্মণ নই, তারা সবাই কিন্তু শূদ্রের অংশ। এবার প্রশ্ন হচ্ছে, এই শূদ্র জনগোষ্ঠীর জীবনযাত্রার, তাদের খাদ্যাভ্যাস, তাদের সংস্কৃতি, তাদের কথা বলা, তাদের বাদ্যযন্ত্র, গান বাজনা, পোশাক পরিচ্ছদ, সব কিছুর সঙ্গে দেখুন একটা সুন্দর অ্যাটাচমেন্ট এই বাঙালি জনগোষ্ঠীর মানুষের মধ্যে সম্পূর্ণ লক্ষ্য করা যায়। আমি এখানে দেখছিলাম আপনাদের যেটা জাতীয় পোশাক, অর্থাৎ নিচে পাঞ্ছি এবং মাথায় পাগড়ি এবং সুন্দর একটা ড্রেস, এই যে জাতীয় পোশাকটা, এটারই সুন্দর একটা রূপ, যেটা হচ্ছে হিন্দু সংস্কৃতির মানুষরা নিয়েছিল। একটা সময় বাঙালিদের আদি জাতীয় পোশাক ছিল ধুতি, আজকে তারা কোট বুট স্যুটে চলে গেছে, যেটা হচ্ছে ব্রিটিশদের অনুকরণ করার জন্যে। আপনাদের মধ্যেও কিছু মানুষ যারা নিজের জাতীয় পোশাকটাকে আমরা ভুলে যেতে চাইছি, ভুলে গিয়ে আধুনিক পোশাকটাকে, মডার্নিটিটাকে অ্যাকসেপ্ট করছি। অবশ্যই করবেন, আধুনিকতাকে গ্রহণ করুন, আপত্তি নেই। কিন্তু দাদা বলছিলেন, স্যার বলছিলেন, নিজের ঐতিহ্যকে কোনো কারণে হারিয়ে গিয়ে নয়। আমার কালচারাল অনুষ্ঠান, আমার সাংস্কৃতিক অনুষ্ঠানে আমার যেটা ওল্ডেস্ট ট্রেডিশন, যেটা আমার পূর্বপুরুষরা করে গেছে, আমি সেই ট্রেডিশনেরই উত্তরসূরি, আমি সেটাকেই বয়ে নিয়ে যাব। আমি অন্যকে দেখে অনুকরণ করতে গিয়ে যেন নিজেকে হারিয়ে না ফেলি। তার কারণ, যে জাতি নিজের সংস্কৃতি, নিজের কালচার, নিজের সভ্যতা এবং নিজের ডিস্টিংক্ট ট্রেডিশনাল কালচারাল অ্যাক্টিভিটিসগুলো লস্ট করে, তখন সেই জাতি আর সেই জাতিসত্তার মধ্যে থাকে না, সে বিলীন হয়ে যায়। ফলে আপনারা সাঁওতাল, এটা একটা গর্বের, এটাকে কোনো কারণেই এই জায়গা থেকে ভাববেন না যে আমি হিন্দুদের সঙ্গে অন্য অন্য স্কুলে, ভালো স্কুলে পড়াশুনো করতে যাই, আমাকে সাঁওতাল বললে বুঝি ছোট চোখে দেখবে। একদম নয়। আপনি গর্ব করে, জোর করে গলায় বলুন, আমি সাঁওতাল, এটা আমার গর্ব। কারণ নিজের জাতিসত্তা আর নিজের পূর্বপুরুষকে স্বীকার করা হচ্ছে একটা শ্রেষ্ঠ জাতির লক্ষণ। ফলে সেইখান থেকে দাঁড়িয়ে বলি, আজকে আপনারা, আমি আপনাদের নিয়ে গবেষণা করছি আজকে প্রায় 10 বছর, দু তিনটে বই আমি আপনাদের নিয়ে লিখেছি। সেখানে আমি আপনাদের এই যে 12টা গোত্র, আপনাদের প্রথম যে গ্রন্থগুলো আমি পেয়েছিলাম ব্রিটিশ আমলের লেখা, যে গবেষকরা সারাটা জীবন আপনাদের সঙ্গে কাটিয়েছেন, পল ওরাল বোর্ডিং, তার নাম নিশ্চয়ই শুনেছেন আপনারা, ডাব্লিউ ডাব্লিউ হান্টার, তার নাম নিশ্চয়ই শুনেছেন। এই মানুষগুলো কিন্তু ব্রিটিশ হলেও একটা জিনিস মাথায় রাখতে হবে, আজকের যে আপনাদের পরিচিতির জায়গা নির্মাণের ক্ষেত্রে এই ব্রিটিশ লেখক, ব্রিটিশ আমলাদের অবদান ছিল অনেক বেশি। এই যে পল ওরাল বোর্ডিং যার কথা বলছি, এই ভদ্রলোক সুইজারল্যান্ড থেকে একসময় আমাদের এই সাঁওতাল পরগনার এই অঞ্চলে তিনি এসেছিলেন। আসার পর যখন এই মানুষ, মানে আপনাদেরকে দেখেছিলেন, দেখার পর তার মনের মধ্যে একটা আনন্দ হয়েছিল, এই মানুষগুলো তো একটা দারুণ মানুষ, এদের নিজস্ব গান আছে, বাজনা আছে, বাদ্যযন্ত্র আছে, সুন্দর নিজের ভাষায় কথা বলে, তাদের খাদ্যের একটা আলাদা কৌশল আছে, জীবনযাত্রার কতগুলো সিস্টেমেটিক ওয়েতে চলে। এই মানুষগুলোকে আমাকে আরও বেশি করে জানতে হবে। সে তার জীবনের 40টা বছর আপনাদের সঙ্গেই কাটিয়ে গেছে এই ঝাড়খণ্ডের মাটিতে। সেই লোকটি প্রথম যে গ্রন্থ লিখেছিলেন, সেই গ্রন্থের নাম ইংরেজিতে হচ্ছে Traditions and Institutions of the Santal। অর্থাৎ একটা সাঁওতাল জাতিগোষ্ঠী, ওই যে আপনাদের বলছিলেন জমসিম বিনতি, জমসিম বিনতি এখন আপনাদের শিক্ষিত কিছু মানুষজন, তারা নিজেদের ধর্মীয় আচারগুলোকে লিপিবদ্ধ করছেন। আপনাদের কাছে আমার অনুরোধ যে আপনারা আপনাদের এই গ্রন্থগুলোকে নিজের কাছে সংরক্ষিত করুন, কারণ আপনার পরবর্তী জেনারেশনকে এগুলো দেখান যে আমরা এই পৃথিবীর, এই ভারত ভূখণ্ডের সেই মানুষ যাদের নিজস্ব ভাষা, সংস্কৃতি, লিপি, সাহিত্য। সাধু রামচাঁদ মুর্মু, আপনাদেরই তো লোক, কি মহৎ একজন মানুষ। পণ্ডিত রঘুনাথ মুর্মু, এটা অস্বীকার করার জায়গা নেই। রাজনীতির একটা পার্ট, আমি সেই দিকে যাচ্ছি না, কিন্তু আপনারা আজকের দিনে দাঁড়িয়ে আমি যখন আপনাদের নিয়ে গবেষণা করে গ্রামগুলোতে যাই, রাতের পর রাত বিভিন্ন অনুষ্ঠান দেখি, সেখানে দাঁড়িয়ে সমস্ত কিছু উপলব্ধি করি, তখন কিন্তু আমি একজন অআদিবাসী, বিশেষ করে আপনাদের দৃষ্টিতে দিকু, কিন্তু আপনাদের দেখলে আমার কষ্ট হয়। কষ্ট কোথায় বলুন তো? যে এই মানুষগুলো এই দেশের জমি বানিয়েছে, এই মানুষগুলো এই দেশের জঙ্গল তৈরি করেছে, এই মানুষগুলো এই দেশের জঙ্গল সংরক্ষণ করে, এই মানুষগুলো এই দেশটাকে বাঁচিয়ে রেখেছে, খাদ্যশস্য সরবরাহ করেছে। অথচ এই দেশের মানুষগুলো, আপনারা সরকারি সমস্ত সুযোগ সুবিধা আপনাদের কাছে এখনো ঠিকভাবে পৌঁছয় না। আপনারা অনেক কিছুই এখনো জানেন না, যেটা সরকার আপনাদের দিতে চায়, কিন্তু রাজনৈতিক নেতার মাধ্যম থেকে সেই জিনিসটা আপনাদের কাছে প্রতিবন্ধক। বিধান মানে যেটা গ্রন্থ, সেটা অলরেডি আমি নিজে কিনেছি, আমি জানি, আমি দেখেছি, ফলে এটা আছে। দুই, নির্দিষ্ট জীবনবোধ। আপনাদের জীবন একটা নির্দিষ্ট ছন্দের মধ্যে চলে, সেই ছন্দময় জীবন যেটা অন্যের থেকে একটু আলাদা, ডিস্টিংক্ট। ডিস্টিংক্ট ইন the sense, এই পার্থক্য বোঝাতে গেলে আমাদেরকে চলে যেতে হবে ভারতবর্ষের সভ্যতার সৃষ্টির লগ্নে। আমি আমার গবেষণায় প্রমাণ করে দেখিয়েছি, সিন্ধু সভ্যতার যে মানুষগুলো ছিল, আমরা 1920 সালের আগে পর্যন্ত জানতাম না যে আমাদের ভারতবর্ষের সভ্যতা অনেক অনেক বেশি পুরনো, সেটা যীশু খ্রিস্টের জন্মের 3.5 থেকে 4 হাজার বছর আগের। সেটা জেনেছি 1920 সালে, যখন রাখাল দাস বন্দ্যোপাধ্যায়, দয়ারাম সাহানি, জন মার্শাল এদের হাত ধরে পাঞ্জাবের সিন্ধু নদীর তীরবর্তী অঞ্চলে মাটি খনন শুরু হয়েছিল। তখন আমরা জানতে পেরেছিলাম যে আমরা ইটের ঘর বানাতে জানি। আমরা ইটের ঘর বানিয়েছিলাম, সেই সভ্যতা, সেটা কিন্তু আর্য সভ্যতা নয়। যে আর্য সভ্যতার ধারক বাহক হিসেবে আমাদের দেশের প্রধানমন্ত্রী থেকে শুরু করে যারা ব্রাহ্মণ সম্প্রদায় দাবি করে, "We are Aryan." আমরা সেই অর্থে কিন্তু আরিয়ান নই, কারণ আরিয়ানদের আগের যে সভ্যতা, সেই সভ্যতার মানুষ হচ্ছে আমার সামনে বসে থাকা এই মানুষগুলো বা আমরা, যারা ব্রাহ্মণ নয়। তার কারণ ওই আরিয়ান, ওই ইন্ডাস ভ্যালি সিভিলাইজেশনের যে সভ্যতা, সেই সভ্যতার উৎপাদন ব্যবস্থার সঙ্গে যে মানুষগুলো যুক্ত ছিল, সেই মানুষগুলোই আজকে ভারতবর্ষের সাঁওতাল, কোল, ভিল, মুন্ডা এই সম্প্রদায়ের মানুষ। এটা মূল স্ট্রিম, মানে মূল জনগোষ্ঠীর মানুষজন তাদের ইতিহাসে সেই অর্থে স্বীকার করতে চায় না। বেশি দিন দামিয়ে রাখা যাবে না, কারণ আপনাদের সমাজের মধ্যেও শিক্ষিত মানুষের আগমন ঘটছে, আপনাদের মধ্যেও আজকে বিদ্রোহের আগুন জ্বলছে। যে মানুষগুলো শান্তপ্রিয়, নিরীহ, সৎ, যাদের মধ্যে আমি আপনাদের কাজ করতে গিয়ে, গবেষণা করতে গিয়ে একটা ভালো বৈশিষ্ট্য পেয়েছিলাম, যে বৈশিষ্ট্যটা, আমাদের মধ্যে চুরি করাটা একটা স্বাভাবিক কাজ। 10টা লোককে বার করবেন, তার মধ্যে খুঁজে পাবেন দু একজন চুরি করে, অসৎ কাজ করে, মিথ্যে কথা বলে। আপনাদের মধ্যে চুরি করা যে কত বড় পাপের কাজ, আমি গবেষণা করতে গিয়ে দেখেছিলাম। ফলে যে মানুষ মিথ্যে কথা বলতে জানে না, যে মানুষ চুরি করতে জানে না, যে মানুষ সৃষ্টি সভ্যতার ইকুয়াল ডিস্ট্রিবিউশনটাকে বিশ্বাস করে, তাহলে সেই মানুষের সভ্যতা আজকের দিনের তুলনামূলক সভ্য সভ্যতার থেকে অনেক বেশি সভ্য। এটা অস্বীকার করা যাবে না, কারণ আপনাদের শিকার একটা প্রথা আছে, যে শিকারে একটা পাড়ার মধ্যে যদি কোনো বাড়িতে পুরুষ না থাকে, একজন মহিলা থাকে, তার স্বামী হয়তো কোনো কারণে আজ বেঁচে নেই, শিকার থেকে সংগৃহীত সমস্ত কিছু তারও একটা অংশ আছে। এটা তো আদিম সাম্যবাদী সমাজের ইতিহাস, আপনাদের ইতিহাস। সেই ইতিহাসের মর্যাদা আজকে আপনারা নিজেরা দাবি করতে পারেন না বলেই মনে হয় আজকে সেই জায়গায় নিজেদেরকে নিয়ে যেতে পারেননি। এটা আপনাদের দাবির জায়গা, কারণ পৃথিবীর সৃষ্টি থেকে আজ পর্যন্ত পৃথিবী সমতায় বিশ্বাস করে। অসমতা যেখানেই হয়েছে সেখানেই বিদ্রোহ হয়েছে, অসততা যেখানেই হয়েছে সেখানেই আন্দোলন হয়েছে। ফলে এটা সত্যি কথা যে আপনাদের সভ্যতায় কেন আমি আদিমতম বলছি। এরপরে যখন সিন্ধু সভ্যতা আবিষ্কার হলো, সারা পৃথিবীর বিখ্যাত গবেষক, পণ্ডিত, দার্শনিক তারা বললেন যে ভারতবর্ষের সভ্যতা অনেক বেশি প্রাচীন। আমরা তারপরেও গবেষণা চালিয়ে গেলাম। একজন ফরাসি গবেষক তিনি বললেন, সিন্ধু সভ্যতার আগেও ভারতবর্ষে একটা সভ্যতা ছিল। কি সভ্যতা? তার নাম মেহেরগড় সভ্যতা, যেটা বেলুচিস্তান প্রদেশের বোলান নদীর তীরে গড়ে ওঠা সভ্যতা। সেই সভ্যতার মানুষ মাটির হাঁড়ি বানাতে জানতো, মাটির ঘর বানাতে জানতো, চালা করে দোচালা বিশিষ্ট ঘর বানাতে জানতো। আদিবাসী সমাজের গ্রামগুলো চলে যান, প্রত্যন্ত গ্রামগুলো চলে যান, তাদের বাসনপত্র দেখুন, তাদের খাদ্যাভ্যাস দেখুন। আপনারা তো তার মধ্যে জড়িত, আমরা যারা জড়িত নই, যারা দূর থেকে ওয়াচ করি, দূর থেকে দেখার চেষ্টা করি, দেখেছি ওই সভ্যতার মানুষের জীবনযাত্রার সঙ্গে এই মানুষগুলোর জীবনযাত্রার কোনো পার্থক্য নেই। তাহলে প্রশ্ন হচ্ছে, আপনারা কোথায় পিছিয়ে? পিছিয়ে জায়গা কোথায় বলুন তো? তুলনামূলক তথাকথিত আধুনিক শিক্ষার প্রাঙ্গণ থেকে নিজেকে সামনে আনতে পারেননি। এর জন্য দায়ী কি? এর জন্য দায়ী সমাজ ব্যবস্থা। কোন সমাজ? মূল স্ট্রিমের সমাজ, অর্থাৎ মূল জনগোষ্ঠীর মানুষ। তাদের দায়িত্ব ছিল অনেক আগে এই মানুষগুলোকে কাছে টেনে পাশে বসিয়ে একটু একটু করে অক্ষর জ্ঞান দিয়ে শেখানো, নিজের জাতি চেনো, নিজের ভাষা চেনো, নিজের সভ্যতা চেনো, নিজের সম্পর্কে জানো, বোঝো, নিজেদেরকে উন্নত করো। আজকে একটা জিনিস তো মানতেই হবে, আপনাদের গ্রামে স্কুল আছে, সেই স্কুলের মাস্টারমশাই কারা? আমাদের বর্ণ থেকে, উচ্চবিত্ত বর্ণ থেকে আসা কিছু মানুষ। খুব মন দিয়ে বলুন তো, সেই মানুষগুলো, একজন ব্রাহ্মণ সে যখন একটা বাচ্চাকে পড়ায়, একজন ব্রাহ্মণকে যত আদর করে কোলে নিয়ে পড়ায়, একজন আদিবাসী ছেলেটাকে কতটা কোলে নিয়ে পড়ায়? না, না, এটা একদম বাস্তবতা, এটাই চরম বাস্তব। কেন বললাম? আমি একটা সময় প্রাইমারি স্কুলে চাকরি করেছি, একটা সময় হাই স্কুলে চাকরি করেছি, একটা সময় কলেজে চাকরি করেছি, আজকে দাঁড়িয়ে বিশ্ববিদ্যালয়ে চাকরি করছি। ফলে ভারতীয় শিক্ষার প্রাঙ্গণের সমস্ত স্তরে আমার বিচরণ হয়েছে। আমি সব জায়গায় প্রত্যক্ষ অভিজ্ঞতায় দাঁড়িয়ে বলছি। ফলে আমি যা বলছি প্রত্যেকটা কথা বাস্তবতার সঙ্গে, জীবনবোধের সঙ্গে সম্পর্কিত। কারণ এই মানুষগুলো পিছিয়ে গেল কখন? না, এই পিছিয়ে গেল এই কারণেই যে এই মানুষগুলোই অর্থনৈতিক সাচ্ছল্যতা পেল না, যে কারণেই তারা পিছিয়ে গেল। আমরা 10 রাজার যুদ্ধ প্রাচীন ভারতবর্ষের ইতিহাসে পড়েছি। একদল মানুষ যারা বহিরাগত আর্যরা যখন এই সিন্ধু সভ্যতা ধ্বংস করে এদেশে ঢুকছে, একদল মানুষ তাদের সঙ্গে অ্যাটাচ করতে পারেনি বলেই সরে গেছিল তাদের থেকে দূরে। আদৌ তারা সরে যেতে চায়নি, তাদেরকে জোর করে সরিয়ে দেওয়া হয়েছিল। যারা সভ্যতা সৃষ্টি করলো তারা চলে গেল বনে, আর যারা সভ্যতাকে মানে ধ্বংস করলো তারা দাঁড়িয়ে গেল মূল জনখণ্ডী জায়গায়। ফলে তার পরবর্তী যে সভ্যতা, সেই সভ্যতার সঙ্গে আপনাদের সংঘাত আজকের দিনে দাঁড়িয়ে রয়েছে। তার কারণ আপনারা শোষিত সম্প্রদায়ের মানুষ, আর অপর দিকে হচ্ছে শোষক সম্প্রদায়ের মানুষ। ফলে এখান থেকে আমাদেরকে লড়াই করলে হবে না, আমাদেরকে উঠে দাঁড়াতে হবে। কিভাবে? নিজেদেরকে শিক্ষিত হতে হবে, নিজেদেরকে পড়াশোনা করাতে হবে, আর্থিকভাবে স্বাবলম্বনের জায়গায় আসতে হবে। বাড়ির ছেলেটাকে চেষ্টা করতে হবে একটু পড়াশোনা করিয়ে একটা ভালো চাকরি যাতে পায়, অর্থনৈতিকভাবে মাথা উঁচু করে দাঁড়াতে পারে, সেই জায়গায় নিয়ে আসতে হবে। এই জেনারেশন যখন শিক্ষিত হবে, পড়াশোনা শিখবে, উন্নত হবে, তখন সে তার মধ্যে চেতনা জাগবে, আমরা সেই মানুষ, যে মানুষ এই সভ্যতার স্রষ্টা। ফলে আমরা স্রষ্টার ধারক বাহক, আমরা এই সভ্যতার উত্তরাধিকারী। ফলে আমাদের অধিকার এই সভ্যতাকে আগামী দিনে এগিয়ে নিয়ে যাওয়ার। সেখানে দাঁড়িয়ে আপনাদের একটাই কণ্ঠস্বর, দাদা যেটা বলছিলেন, আপনাদের ভাষার স্বীকৃতি ঘটেছে, আপনাদের লিপির স্বীকৃতি ঘটেছে, আপনাদের প্রথাগত জীবন আছে, আপনাদের প্রথাগত পেশা আছে, প্রথাগত খাদ্যাভ্যাস আছে, ঐতিহ্যিক সংস্কার আছে, বিভিন্ন গান বাজনা, সাংস্কৃতিক একটা জীবন আছে, নির্দিষ্ট একটা ধর্মবোধও আছে। সেই ধর্মবোধটা কি? যখন ব্রিটিশরা এখানে এলেন, সেই ব্রিটিশরা সাঁওতাল বিদ্রোহের আগে পর্যন্ত তারা বললেন, জঙ্গলের মধ্যে যে মানুষগুলো খালি গায়ে থাকে, এদের ধর্মটা কি? তারা জানার চেষ্টা করেছিলেন, বোঝার চেষ্টা করেছিলেন, কিন্তু তাদের জায়গার, তারা একটা অন্য ভাষাগোষ্ঠীর মানুষ, অন্য সংস্কৃতির মানুষ, তারা কিন্তু দূর থেকে আমাদেরকে দেখেছিল, এই আদিবাসী সাঁওতালদেরকে। ফলে তারা কেউ বলল এই ধর্মটা সর্বপ্রাণবাদী ধর্ম, কেউ বলল অ্যানিমিস্ট, কেউ বলল বোঙ্গা উপাসক, কেউ বলল এদের নির্দিষ্ট সর্বশক্তিমান কোনো ভগবান নেই। ফলে এরা সেই অর্থে প্রচলিত পেগান ধর্মের একটি অংশ। এবার পেগান ধর্ম বলতে আমরা কি বুঝি? পেগান হচ্ছে একটা আদিম, ভারতবর্ষের নয়, সারা পৃথিবীর সব মানুষের একটা প্রথাগত প্রাচীন ধর্মীয় ব্যবস্থা হচ্ছে পেগান ধর্ম। কিন্তু সেই পেগান ধর্মের কতগুলো রীতিনীতি আচারের সঙ্গে সাঁওতাল ধর্মের রীতিনীতি আচারে সেই অর্থে কোনো মিল পাওয়া যায় না। ফলে সেই সময়ের গবেষকরা বলতে শুরু করলেন যে সাঁওতালরা মনে হয় ধর্মগতভাবে হিন্দু। তারপরে যখন এরা গাছের তলায় পুজো করতে আরম্ভ করলেন, এরা জাহের থানে পুজো করতে আরম্ভ করলেন, মাঝি থানকে সম্মান জানাতে আরম্ভ করলেন, ব্রিটিশদেরকে ভারতীয় ইন্টারপ্রেটাররা যারা দোভাষী, তারা বোঝাতে শুরু করেছেন এরা হচ্ছে বৃক্ষ উপাসক, গাছ পুজো করে। ব্যাপারটা তা নয়, কারণ এই মানুষগুলো সারা পৃথিবীর ধর্মের মধ্যেই এই সমস্ত বৈশিষ্ট্য আছে। গাছ পুজো করা, মূর্তি পুজো করা, কোনো কোনো জায়গায় দাঁড়িয়ে বিভিন্ন প্রাণী পশুকে উৎসর্গ করা, সব ধর্মের মধ্যেই আছে। তাহলে সেই ধর্মের সঙ্গে এই ধর্মের মধ্যে কিছু কিছু মিল আছে। অমিল খুব পরিষ্কার। কোথায়? না, সাঁওতালরা মূর্তি পুজো করে না। তার বেসিক ডিস্টিংশন অন্য ধর্মের সঙ্গে এখানেই, যে সাঁওতালরা মূর্তি পুজো করে না। তাদের নির্দিষ্ট দেবতা আছে, জাহের এরা, মারাং বুরু, ᱛᱩᱨᱩᱭ ᱠᱚ, ᱢᱚᱬᱮ ᱠᱚ᱾ এছাড়া আরো নিজেদের গোত্র দেবতা, বংশ দেবতা থেকে শুরু করে আরো অনেক ছোট ছোট দেবতা বোঙ্গা বা এদের মধ্যে তারা বিরাজ করেন। কিন্তু তাদের সর্বশক্তিমান একজন দেবতা তারা স্বীকার করেন, তিনি মারাং বুরু, যিনি তাদের আদিতে সৃষ্টির প্রথম জায়গায় ছিলেন। ফলে এই মানুষগুলো, আপনারা অর্থনৈতিকভাবে স্বাবলম্বনের পাশাপাশি, শিক্ষার স্বাবলম্বনের পাশাপাশি এখন এই মুহূর্তে দাঁড়িয়ে আপনাদের নিজেদের স্বীকৃতির জন্য, অস্তিত্ব রক্ষার জন্য আপনাদের নির্দিষ্ট যে ধর্ম, যে ধর্মকে আপনারা দাবি করছেন সারি ধর্ম, এটাকে আমাদের মতো গবেষক যারা বাইরে থেকে দেখে, অত ডিপলি বোঝার চেষ্টা করি না, তারা আমরা বলে দিই সত্য ধর্ম। শুধু সত্য ধর্ম নয়, এর মধ্যে আরো অনেক মিনিং আছে। কারণ এই ধর্মের আচার বিচার বিধান যা প্রত্যেকটা আপনাদের জীবনের সঙ্গে সম্পর্কিত। একটা শিশুর জন্ম থেকে মৃত্যু পর্যন্ত যা যা রিচুয়ালস আপনাদের হয়, সেই নিমতিতা থেকে শুরু করে সমস্ত পার্বণ, একটা মানুষের ভান্ডান থেকে শুরু করে মারা গেলে তার বিবাহ ক্রিয়া, প্রত্যেকটা অনুষ্ঠানের সঙ্গে আপনাদের ধর্মের নির্দিষ্ট একটা রিলেশন বা সম্পর্ক রয়েছে। ফলে সেইখানে দাঁড়িয়ে আমি আপনাদের ভেতরকার অভ্যন্তরীণ দ্বন্দ্বের কথা বলবো না, যেটা দাদা বলছিলেন যে সত্যি সত্যি নিজেদের মধ্যে কিছু মানুষ আছে যারা বলছে অতীতটাকে ভুলে যাও। ওই মানুষগুলোকে বলুন, অতীত ভুলে গেলে অস্তিত্ব ভুলে যেতে হয়। কারণ tradition is the one of the distinct characteristics of a civilizations. When he or they lost their tradition, they also lost their humanity and their culture also. যখন কোনো জনগোষ্ঠী নিজের প্রকৃত ঐতিহ্য প্রথাকে হারিয়ে যায়, সে তার জাতিসত্তাও হারিয়ে ফেলে, নিজেদেরকেও শেষ করে ফেলে। ফলে ওদেরকে বোঝান যে দাদা, আমাদের অতীত ঐতিহ্যই আমাদের কাছে মূল্যবান, সেই ঐতিহ্যের পথ ধরেই আমাদেরকে নিজেদের আগামী জেনারেশনকে যেটা দিয়ে যেতে হবে, সেটা হচ্ছে সেই উত্তরসূরিদের, পূর্বপুরুষদের কাছ থেকে পাওয়া যে জিনিস, সেই অমূল্য সম্পদ উত্তরসূরিদের কাছে আমরা দিয়ে যাব। আমরা বিভাজিত হব না। ফলে আপনাদের এই শাড়ি ধর্ম আগামী দিনে আশা রাখবো কোড স্বীকৃতি পাবে। তার কারণ, আজকে আপনারা জানেন কিনা জানি না, আমি কিছুদিন আগে বাংলাদেশ থেকে ঘুরে এলাম। বাংলাদেশের এক এমপি, আপনাদেরই সাঁওতাল বোন, সে আমাকে ডেকেছিল, তার বাড়িতে আমি গিয়েছিলাম। তিনি আমায় বলেছেন যে, "স্যার, আমরা এই দেশে সেই অর্থে খুব শান্তিতে বসবাস করতে পারছি না।" স্যার যেটা বলছিলেন, আজকে যদি নিজেদের ধর্ম কোড হয়, আমরা জানি এনআরসি চালু হচ্ছে, সেই এনআরসি চালু হলে একটা দিন ওই মানুষগুলো যদি মন চায় ওখানে নয়, বাংলাদেশে নয়, এদেশে থাকতে পারবে, তাহলে তারা কিন্তু আসতে পারবে। কিন্তু এনআরসি চালু হলে আর আপনাদের নিজস্ব ধর্ম কোড না থাকলে, নিজেদের ডিস্টিংক্ট আইডেন্টিটি না থাকলে, তাহলে কিন্তু সেই মানুষগুলো ওখানে দাঁড়িয়ে শেষ হয়ে যাবে, ওই মানুষগুলো এদেশে হয়তো আর আসতেও পারবে না। ফলে সার্বিক আন্তর্জাতিক ক্ষেত্রে সাঁওতাল জনগোষ্ঠীকে একটা মর্যাদাপূর্ণ জায়গায় প্রতিষ্ঠার ক্ষেত্রে আপনারা যে আন্দোলন করছেন, সেই আন্দোলনকে একজন অ-আদিবাসী গবেষক হিসেবে আমি আপনাদেরকে সাধুবাদ জানাই, আমি আপনাদেরকে শ্রদ্ধা জানাই, আমি আপনাদেরকে জোহর জানাই এবং সেই সঙ্গে সঙ্গে বলি, আপনাদের সবাইকে আরও একবার শুভেচ্ছা, অভিনন্দন, প্রণাম জানিয়ে বলি, নিজেরা নিজেদের জাতিসত্তায় অটুট থাকুন, শাড়ি ধর্মকে বাঁচিয়ে রাখুন, এর কোডকে আদায় করেই ছাড়ুন। তাহলেই আগামী দিনে বেঁচে থাকবে সাঁওতাল, তাহলেই আগামী দিনে বেঁচে থাকবে এদেশের আদি সভ্যতার মানুষজন। এইটুকু বলে সবাইকে নমস্কার জানিয়ে আমি আমার কথা শেষ করলাম। Thank you very much visits again. কেননা আমাদের লড়াই ভেতরে বাইরে দু জায়গাতে। কারণ শত্রুর কোনো জাত নেই, শত্রুর কোনো পরিচয় নেই, ওদের একটাই পরিচয়, ওরা জাত শত্রু। ᱦᱩᱰᱤᱧ ᱠᱚᱫᱚ ᱤᱧᱟᱹᱜ ᱫᱩᱞᱟᱹᱲ᱾ Welcome back to Santhali Thought. ᱛᱮᱦᱮᱧ ᱛᱮᱥᱟᱨ ᱢᱟᱦᱟ ᱨᱮᱱᱟᱜ ᱜᱟᱞᱚᱪ ᱱᱚᱰᱮ ᱠᱟᱹᱡ ᱤᱧ ᱟᱬᱛᱤᱭᱮᱫ ᱛᱟᱵᱚᱱᱟ᱾ ᱟᱫᱚ ᱜᱟᱞᱢᱟᱨᱟᱣ ᱛᱮᱱᱟᱜ ᱢᱟ ᱟᱹᱰᱤ ᱜᱚᱴᱟᱝ ᱜᱮ ᱢᱮᱱᱟᱜ ᱛᱟᱵᱚᱱᱟ, ᱢᱮᱱᱠᱷᱟᱱ ᱛᱮᱦᱮᱧ ᱟᱵᱚ ᱱᱚᱰᱮ ᱵᱚᱱ ᱦᱮᱡ ᱟᱠᱟᱱᱟ ᱞᱟᱹᱲᱦᱟᱹᱭ ᱞᱟᱹᱜᱤᱫ ᱛᱮ᱾ ᱥᱟᱹᱨᱤ ᱫᱷᱚᱨᱚᱢ ᱨᱮᱱᱟᱜ ᱠᱳᱰ ᱟᱵᱚ ᱧᱟᱢ ᱦᱩᱭᱩᱜ ᱛᱟᱵᱚᱱᱟ᱾ ᱟᱫᱚ ᱚᱱᱟ ᱢᱟᱲᱟᱝ ᱨᱮ ᱱᱚᱰᱮ ᱟᱵᱚ ᱡᱷᱚᱛᱚ ᱩᱭᱦᱟᱹᱨ ᱦᱩᱭᱩᱜ ᱛᱟᱵᱚᱱᱟ, ᱱᱚᱰᱮ ᱡᱟᱦᱟᱸᱭ ᱵᱚᱱ ᱦᱮᱡ ᱟᱠᱟᱱᱟ ᱡᱷᱚᱛᱚ ᱜᱮ ᱡᱟᱦᱟᱸᱭ ᱥᱟᱹᱨᱤ ᱫᱷᱚᱨᱚᱢ ᱨᱮ ᱯᱟᱹᱛᱭᱟᱹᱣ ᱢᱮᱱᱟᱜ ᱛᱟᱵᱚᱱᱟ᱾ ᱛᱤᱱᱟᱹᱜ ᱜᱟᱱ ᱱᱚᱰᱮ ᱵᱚᱱ ᱦᱮᱡ ᱟᱠᱟᱱᱟ, ᱤᱧ ᱵᱟᱲᱟᱭᱟ ᱡᱷᱚᱛᱚ ᱜᱮ ᱱᱤᱢ ᱫᱟᱜ ᱢᱟᱹᱰᱤ ᱩᱱᱠᱩᱣᱟᱜ ᱦᱩᱭ ᱟᱠᱟᱱᱟ, ᱢᱚᱬᱮ ᱢᱟᱦᱟ ᱦᱩᱭ ᱟᱠᱟᱱᱟ, ᱪᱷᱟᱹᱴᱭᱟᱹᱨ ᱦᱚᱸ ᱦᱩᱭ ᱟᱠᱟᱱᱟ᱾ ᱡᱷᱚᱛᱚ ᱦᱚᱲ ᱜᱮ ᱜᱚᱲᱚᱢ ᱦᱟᱲᱟᱢ ᱵᱟᱝᱠᱷᱟᱱ ᱜᱚᱲᱚᱢ ᱵᱩᱲᱦᱤᱭᱟᱜ ᱧᱩᱛᱩᱢ ᱠᱚ ᱮᱢ ᱟᱠᱟᱫ ᱠᱚᱣᱟ ᱵᱚᱸᱜᱟ ᱧᱩᱛᱩᱢ ᱞᱮᱠᱟᱛᱮ, ᱚᱱᱟᱜᱮ ᱥᱟᱹᱨᱤ ᱫᱷᱚᱨᱚᱢ᱾ ᱟᱫᱚ ᱡᱟᱦᱟᱸᱭ ᱥᱟᱹᱨᱤ ᱫᱷᱚᱨᱚᱢ ᱨᱮ ᱯᱟᱹᱛᱭᱟᱹᱣ ᱵᱟᱹᱱᱩᱜ ᱛᱟᱠᱚᱣᱟ ᱥᱮ ᱟᱨᱦᱚᱸ ᱮᱴᱟᱜ ᱥᱮᱫ ᱦᱚᱲ ᱠᱚ ᱰᱟᱨᱦᱟᱣᱮᱫ ᱠᱚᱣᱟ, ᱟᱥᱚᱜ ᱟᱹᱧ ᱱᱚᱜᱼᱚ ᱱᱚᱝᱠᱟᱱ ᱦᱚᱲ ᱫᱚ ᱟᱵᱚ ᱴᱷᱮᱱ ᱱᱚᱰᱮ ᱫᱚ ᱵᱟᱹᱱᱩᱜ ᱠᱚᱣᱟ᱾ ᱠᱟᱨᱚᱱ ᱟᱵᱚ ᱵᱷᱟᱜᱮ ᱴᱷᱤᱠ ᱵᱚᱱ ᱵᱟᱲᱟᱭᱟ, ᱵᱮᱥ ᱠᱤᱪᱷᱩ ᱦᱚᱲ ᱟᱵᱚ ᱫᱚ ᱥᱚᱨᱠᱟᱨ ᱥᱟᱶ ᱵᱚᱱ ᱞᱟᱹᱲᱦᱟᱹᱭᱮᱫᱟ ᱥᱟᱹᱨᱤ ᱫᱷᱚᱨᱚᱢ ᱨᱮᱱᱟᱜ ᱢᱤᱫᱴᱟᱝ ᱠᱳᱰ ᱧᱟᱢ ᱞᱟᱹᱜᱤᱫ, ᱟᱨ ᱠᱤᱪᱷᱩ ᱦᱚᱲ ᱫᱚᱠᱚ ᱪᱮᱥᱴᱟᱭᱮᱫᱟ ᱥᱟᱱᱛᱟᱲ ᱠᱚ ᱵᱤᱱ ᱛᱤᱨᱤᱡ ᱠᱚ ᱞᱟᱹᱜᱤᱫ, ᱦᱟᱱᱛᱮ ᱱᱟᱛᱮ ᱵᱷᱤᱲᱠᱟᱹᱣ ᱠᱚ ᱞᱟᱹᱜᱤᱫ ᱛᱮ᱾ ᱟᱵᱚᱨᱮᱱ ᱡᱟᱦᱟᱸᱭ ᱦᱚᱲ ᱛᱤᱥ ᱦᱚᱸ ᱫᱷᱚᱨᱚᱢ ᱞᱟᱹᱲᱦᱟᱹᱭ ᱠᱚᱨᱮ ᱵᱟᱠᱚ ᱛᱟᱦᱮᱸ ᱟᱠᱟᱱᱟ, ᱚᱱᱠᱟᱱ ᱦᱚᱲ ᱦᱚᱸ ᱱᱤᱛᱚᱜ ᱫᱷᱚᱨᱚᱢ ᱟᱛᱮ ᱥᱟᱱᱛᱟᱲ ᱠᱚ ᱵᱷᱤᱲᱠᱟᱹᱣᱮᱫ ᱠᱚ ᱛᱟᱵᱚᱱᱟ᱾ ᱱᱚᱣᱟ ᱟᱵᱚ ᱵᱚᱱ ᱧᱮᱞ ᱮᱫᱟ᱾ ᱡᱟᱦᱟᱸ ᱥᱮᱫᱟᱭ ᱠᱷᱚᱱ ᱦᱟᱯᱲᱟᱢ ᱠᱚ ᱠᱚ ᱛᱚᱞ ᱦᱚᱴᱚ ᱟᱠᱟᱫ ᱵᱚᱱᱟ, ᱟᱵᱚᱣᱟᱜ ᱥᱟᱶᱛᱟ ᱟᱹᱨᱤᱪᱟᱹᱞᱤ, ᱦᱚᱸ ᱚᱱᱟ ᱨᱟᱹᱯᱩᱫ ᱨᱮᱱᱟᱜ ᱢᱤᱫ ᱫᱚᱞ ᱦᱚᱲ ᱠᱚ ᱪᱷᱩᱴᱟᱹᱣ ᱟᱠᱟᱱᱟ ᱵᱟᱦᱨᱮ ᱦᱚᱲᱟᱜ ᱩᱥᱠᱟᱹᱱᱤ ᱛᱮ᱾ ᱱᱟᱱᱟ ᱨᱚᱠᱚᱢ ᱠᱟᱛᱷᱟ ᱱᱚᱰᱮ ᱠᱚ ᱞᱟᱹᱭᱮᱫ ᱛᱟᱵᱚᱱᱟ, ᱟᱹᱰᱤ ᱯᱩᱥᱴᱟᱹᱣ ᱥᱟᱺᱦᱤᱡ ᱜᱮᱯᱮ ᱟᱸᱡᱚᱢ ᱟᱠᱟᱫᱟ᱾ ᱢᱤᱫᱴᱟᱝ ᱦᱚᱲᱮ ᱮᱦᱚᱵ ᱟᱠᱟᱫ ᱛᱟᱵᱚᱱᱟ ᱱᱟᱣᱟ ᱦᱩᱫᱤᱥ᱾ ᱪᱮᱫ ᱨᱮᱱᱟᱜ ᱱᱟᱣᱟ ᱦᱩᱫᱤᱥ? ᱢᱟᱨᱮ ᱦᱩᱫᱤᱥᱮ ᱵᱟᱫᱟ᱾ ᱟᱨᱮ, ᱟᱢ ᱵᱟᱢ ᱠᱩᱥᱤᱭᱟᱜ ᱠᱷᱟᱱ ᱟᱢ ᱵᱟᱫᱚᱜ ᱢᱮᱥᱮ᱾ ᱢᱤᱫᱴᱟᱝ ᱜᱤᱫᱽᱨᱟᱹᱭ ᱡᱟᱱᱟᱢ ᱞᱮᱠᱷᱟᱱ 5 ᱢᱟᱦᱟ ᱪᱷᱟᱹᱴᱭᱟᱹᱨ ᱦᱩᱭᱩᱜᱼᱟ᱾ ᱛᱚ ᱱᱚᱣᱟ ᱡᱩᱫᱤ ᱢᱟᱨᱮ ᱦᱩᱫᱤᱥᱮᱢ ᱞᱮᱠᱷᱟᱱ ᱱᱟᱣᱟ ᱦᱩᱫᱤᱥ ᱨᱮᱫᱚ ᱪᱮᱫ ᱦᱩᱭᱩᱜᱼᱟ? ᱡᱟᱦᱟᱸᱭ ᱠᱚ ᱦᱚᱸᱜᱼᱚ ᱱᱚᱝᱠᱟᱱᱟᱜ ᱵᱷᱤᱰᱤᱭᱳ ᱛᱮ ᱯᱮ ᱵᱤᱵᱷᱨᱟᱱᱛᱚᱜ ᱠᱟᱱᱟ, ᱩᱱᱠᱩ ᱦᱚᱲ ᱯᱩᱥᱴᱟᱹᱣ ᱥᱟᱺᱦᱤᱡ ᱤᱧ ᱞᱟᱹᱭ ᱟᱯᱮ ᱠᱟᱱ ᱛᱟᱵᱚᱱᱟ, ᱦᱚᱸᱜᱼᱚ ᱱᱚᱣᱟ ᱠᱚᱫᱚ ᱟᱹᱰᱤ ᱵᱟᱹᱲᱤᱡ ᱠᱟᱛᱷᱟ ᱠᱟᱱᱟ᱾ ᱥᱟᱶᱛᱟ ᱨᱟᱹᱯᱩᱫ ᱨᱮᱱᱟᱜ ᱠᱟᱛᱷᱟ, ᱱᱩᱠᱩ ᱫᱚ ᱥᱟᱶᱛᱟ ᱨᱮᱱ ᱫᱩᱥᱢᱩᱱ ᱠᱟᱱᱟ ᱠᱚ᱾ ᱟᱢ ᱵᱤᱦᱟᱹ ᱵᱟᱯᱞᱟ ᱨᱮ ᱟᱲᱮ ᱩᱲᱮ ᱧᱮᱞ, ᱥᱟᱨ ᱥᱟᱹᱜᱩᱱ, ᱴᱟᱠᱟ ᱪᱟᱞ, ᱜᱤᱨᱟᱹ ᱛᱚᱞ, ᱫᱩᱣᱟᱹᱨ ᱵᱟᱯᱞᱟ ᱨᱮᱱᱟᱜ ᱱᱩᱱᱟᱹᱜ ᱜᱟᱱ ᱱᱤᱭᱚᱢ ᱢᱮᱱᱟᱜ ᱛᱟᱵᱚᱱᱟ, ᱵᱟᱦᱟ ᱥᱟᱶᱦᱟ ᱢᱮᱱᱟᱜ ᱛᱟᱵᱚᱱᱟ, ᱱᱚᱣᱟ ᱠᱚ ᱡᱩᱫᱤ ᱡᱷᱚᱛᱚ, ᱡᱩᱫᱤ ᱱᱚᱣᱟ ᱠᱚᱫᱚ ᱢᱟᱨᱮ ᱦᱩᱫᱤᱥ ᱦᱩᱭᱩᱜᱼᱟ, ᱛᱟᱦᱚᱞᱮ ᱱᱟᱣᱟ ᱦᱩᱫᱤᱥ ᱫᱚ ᱪᱮᱫ ᱮᱢ ᱞᱟᱹᱞᱟᱹᱭ ᱠᱟᱱᱟ ᱵᱚᱭᱦᱟ? ᱱᱚᱣᱟ ᱨᱮᱱᱟᱜ ᱡᱚᱵᱟᱵ ᱠᱤᱱᱛᱩ ᱩᱱᱠᱩ ᱮᱢ ᱦᱩᱭᱩᱜ ᱛᱟᱠᱚᱣᱟ᱾ ᱟᱨ ᱚᱱᱠᱟᱱ ᱵᱟᱹᱲᱤᱡ ᱦᱚᱲᱟᱜ ᱚᱨᱥᱚᱝ ᱡᱟᱦᱟᱸᱭ ᱪᱮᱛᱟᱱ ᱨᱮ ᱦᱮᱡ ᱟᱠᱟᱱᱟ, ᱵᱟᱹᱲᱤᱡ ᱦᱚᱲᱟᱜ ᱠᱟᱛᱷᱟ ᱛᱮ ᱡᱟᱦᱟᱸᱭ ᱠᱚ ᱛᱟᱲᱟᱢᱮᱫᱼᱟ, ᱦᱚᱸᱜᱼᱚ ᱱᱚᱝᱠᱟᱱ ᱦᱚᱲ ᱠᱚᱦᱚᱸ ᱱᱚᱰᱮ ᱦᱩᱸᱥᱤᱭᱟᱹᱨᱤ ᱮᱢᱟ ᱠᱚ ᱦᱩᱭᱩᱜ ᱠᱟᱱᱟ᱾ ᱵᱚᱭᱦᱟ, ᱟᱯᱮᱭᱟᱜ ᱢᱮᱫ ᱞᱩᱛᱩᱨ ᱛᱮ ᱧᱮᱞ ᱡᱚᱝ ᱯᱮ᱾ ᱡᱟᱦᱟᱸᱭ ᱦᱚᱲ ᱱᱚᱝᱠᱟᱭ ᱰᱟᱨᱦᱟᱣᱮᱫ ᱯᱮ ᱛᱟᱵᱚᱱᱟ, ᱩᱱᱤ ᱫᱚ ᱥᱟᱶᱛᱟ ᱨᱮᱱᱟᱜ ᱵᱩᱜᱤ ᱫᱚ ᱛᱤᱥ ᱦᱚᱸ ᱵᱟᱭ ᱠᱷᱚᱡ ᱟᱠᱟᱫᱟ᱾ ᱩᱱᱤ ᱫᱚ ᱟᱭᱟᱜ ᱫᱤᱥᱚᱢ ᱨᱮ ᱵᱟᱭ ᱴᱤᱠᱟᱹᱣ ᱫᱟᱲᱮ ᱠᱟᱣᱫᱟ᱾ ᱟᱵᱚ ᱱᱚᱣᱟ ᱯᱚᱥᱪᱤᱢ ᱵᱟᱝᱞᱟ ᱨᱮ ᱦᱮᱡ ᱠᱟᱛᱮ ᱦᱚᱲᱮ ᱵᱷᱤᱲᱠᱟᱹᱣ ᱵᱟᱲᱟᱭᱮᱫ ᱠᱚᱣᱟ, ᱠᱟᱹᱣᱰᱤ ᱠᱚ ᱪᱮᱫ ᱠᱚ ᱮᱢ ᱵᱟᱲᱟ ᱠᱟᱛᱮ ᱦᱚᱲ ᱮᱴᱟᱜ ᱥᱮᱫ ᱮ ᱰᱟᱨᱦᱟᱣᱮᱫ ᱠᱚᱣᱟ᱾ ᱱᱚᱣᱟ ᱦᱚᱸ ᱟᱵᱚᱣᱟᱜ ᱞᱟᱹᱲᱦᱟᱹᱭ ᱠᱟᱱᱟ᱾ ᱟᱵᱚ ᱥᱚᱨᱠᱟᱨ ᱴᱷᱮᱱ ᱵᱚᱱ ᱞᱟᱹᱲᱦᱟᱹᱭᱮᱫᱟ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ, ᱠᱤᱱᱛᱩ ᱵᱷᱤᱛᱨᱤ ᱨᱮ ᱠᱤᱪᱷᱩ ᱱᱚᱝᱠᱟᱱ ᱦᱩᱛᱤ ᱢᱮᱱᱟᱜ ᱠᱚᱣᱟ, ᱩᱱᱠᱩ ᱦᱚᱸ ᱠᱤᱱᱛᱩ ᱞᱤᱸᱵᱚᱫ ᱜᱚᱡ ᱠᱚ ᱦᱩᱭᱩᱜᱼᱟ᱾ ᱠᱟᱨᱚᱱ ᱚᱲᱢᱚᱡ ᱡᱩᱫᱤ ᱟᱢᱟᱜ ᱯᱟᱨᱠᱚᱢ ᱨᱮ ᱛᱟᱦᱮᱱᱟᱭ, ᱟᱢ ᱫᱚ ᱚᱦᱚᱢ ᱡᱟᱹᱯᱤᱫ ᱠᱮᱭᱟ ᱵᱷᱟᱜᱮ ᱞᱮᱠᱟ᱾ ᱞᱚᱞᱚ ᱫᱟᱜ ᱵᱚᱱ ᱫᱩᱞᱟᱜᱼᱟ, ᱥᱤᱛᱩᱝ ᱨᱮᱵᱚᱱ ᱛᱟᱥᱮ ᱠᱟᱜᱼᱟ, ᱚᱲᱢᱚᱡ ᱫᱚ ᱛᱚ ᱨᱤᱠᱫᱟᱹᱣ ᱠᱟᱛᱮ ᱵᱚᱱ ᱜᱚᱡ ᱠᱚᱣᱟ᱾ ᱛᱚ ᱦᱚᱸᱜᱼᱚ ᱱᱚᱝᱠᱟᱱ ᱚᱲᱢᱚᱡ ᱠᱤᱪᱷᱩ ᱠᱚ ᱡᱟᱱᱟᱢᱚᱜ ᱠᱟᱱ ᱛᱟᱵᱚᱱᱟ, ᱚᱱᱟ ᱯᱮ ᱞᱚᱠᱠᱷᱚᱭ ᱛᱟᱵᱚᱱᱟ᱾ ᱡᱟᱦᱟᱸ ᱨᱮ ᱥᱟᱹᱨᱤ ᱫᱷᱚᱨᱚᱢ ᱨᱮᱱᱟᱜ ᱚᱲᱮ ᱚᱲᱯᱟᱛ ᱥᱟᱱᱟᱢᱟᱜ ᱢᱮᱱᱟᱜᱼᱟ, ᱡᱟᱱᱟᱢ ᱠᱷᱚᱱ ᱮᱦᱚᱵ ᱠᱟᱛᱮ ᱜᱚᱡ ᱜᱩᱨ ᱦᱟᱹᱵᱤᱡ ᱥᱟᱱᱟᱢ ᱞᱮᱠᱟᱱᱟᱜ, ᱚᱱᱟ ᱡᱟᱦᱟᱸᱭ ᱢᱟᱨᱮ ᱦᱩᱫᱤᱥ ᱞᱟᱹᱭ ᱠᱟᱛᱮ ᱥᱟᱦᱟᱨ ᱨᱮᱱᱟᱜ ᱮ ᱪᱮᱥᱴᱟᱭᱟ, ᱩᱱᱤ ᱫᱚ ᱥᱟᱶᱛᱟ ᱵᱟᱹᱲᱤᱡ ᱪᱷᱟᱲᱟ ᱪᱮᱫ ᱮ ᱠᱟᱹᱢᱤ ᱞᱟᱹᱜᱤᱫᱚᱜ ᱠᱟᱱᱟ? ᱟᱵᱚ ᱫᱚ ᱥᱟᱶᱛᱟ ᱥᱚᱢᱟᱡᱽ ᱡᱩᱫᱤ ᱡᱟᱦᱟᱱᱟᱜ ᱢᱩᱦᱤᱢ ᱨᱮᱵᱚᱱ ᱯᱟᱲᱟᱜᱼᱟ, ᱟᱵᱚ ᱨᱩᱢ ᱰᱟᱠᱟᱣ ᱠᱟᱛᱮ ᱵᱚ ᱵᱚᱸᱜᱟ ᱵᱩᱨᱩᱣᱟ, ᱟᱫᱮᱥ ᱵᱚᱱ ᱠᱷᱚᱡᱟ, ᱜᱚᱸᱥᱟᱭ ᱪᱮᱫ ᱨᱮ ᱪᱤᱠᱟᱹᱭᱮᱱᱟ, ᱩᱱᱠᱩ ᱨᱩᱢ ᱠᱟᱛᱮ ᱠᱚ ᱞᱟᱹᱭ ᱟᱵᱚᱱᱟ᱾ ᱛᱚ ᱩᱱᱠᱩ ᱢᱤᱫ ᱦᱚᱲᱮ ᱞᱟᱹᱭᱫᱟ, ᱨᱩᱢ ᱠᱚ ᱵᱟᱝ ᱜᱟᱱᱚᱜᱼᱟ᱾ Who are you? ᱟᱢ ᱫᱚ ᱚᱠᱚᱭ ᱠᱟᱱᱟᱢ ᱱᱚᱣᱟ ᱞᱟᱹᱞᱟᱹᱭ ᱨᱤᱱᱤᱡ ᱫᱚ? ᱟᱢ ᱠᱤ ᱜᱚᱲᱚᱢ ᱦᱟᱲᱟᱢᱟᱜ ᱧᱩᱛᱩᱢ ᱵᱟᱠᱚ ᱮᱢ ᱠᱟᱣᱟᱫ ᱢᱮᱭᱟ? ᱟᱨ ᱦᱚᱸᱜᱼᱚ ᱱᱚᱝᱠᱟᱱ ᱦᱚᱲᱟᱜ ᱟᱹᱭᱩᱨ ᱛᱮ ᱡᱟᱦᱟᱸᱭ ᱠᱚ ᱛᱟᱲᱟᱢ ᱮᱫᱟ, ᱦᱚᱸᱜᱼᱚ ᱱᱩᱠᱩ ᱦᱚᱲ ᱫᱚ ᱟᱵᱚ ᱥᱟᱵᱫᱷᱟᱱ ᱠᱚ ᱫᱚᱨᱠᱟᱨᱚᱜ ᱠᱟᱱᱟ᱾ ᱡᱮ ᱱᱩᱠᱩ ᱫᱚ ᱥᱟᱶᱛᱟ ᱨᱮᱱᱟᱜ ᱛᱤᱥ ᱦᱚᱸ ᱵᱟᱠᱚ ᱵᱟᱹᱲᱤᱡ ᱟᱠᱟᱫᱟ, ᱦᱚᱲ ᱮᱲᱮ ᱠᱟᱛᱷᱟ ᱞᱟᱹᱭ ᱠᱟᱛᱮ ᱵᱷᱟᱶᱛᱟ ᱠᱚ ᱮᱢᱟ ᱠᱚ ᱠᱟᱱᱟ᱾ ᱱᱚᱜᱼᱚ ᱱᱚᱝᱠᱟᱱ ᱦᱤᱨᱠᱟᱹ ᱦᱚᱲᱟᱜ ᱧᱩᱛᱩᱢ ᱫᱚ ᱟᱵᱚ ᱫᱚ ᱢᱚᱪᱟᱛᱮ ᱵᱟᱵᱚᱱ ᱟᱹᱜᱩᱭᱟ᱾ ᱛᱚ ᱦᱚᱸᱜᱼᱚ ᱱᱚᱝᱠᱟᱱ ᱦᱚᱲᱟᱜ ᱠᱟᱛᱷᱟ ᱛᱮ ᱢᱤᱫ ᱦᱚᱲ ᱠᱚ, ᱵᱟᱨ ᱦᱚᱲ, ᱯᱮ ᱦᱚᱲ ᱠᱚ ᱵᱷᱤᱲᱠᱟᱹᱣᱮᱫ ᱠᱚᱣᱟ᱾ ᱢᱤᱫᱴᱟᱝ ᱠᱟᱛᱷᱟ ᱢᱮᱱᱟᱜᱼᱟ, ᱟᱢ ᱫᱚ ᱢᱤᱫᱴᱟᱝ ᱦᱚᱲ ᱡᱟᱭᱡᱩᱜᱽ ᱞᱟᱹᱜᱤᱫ ᱮᱢ ᱮᱲᱮ ᱫᱟᱲᱮᱭᱟᱭᱟ, ᱠᱤᱪᱷᱩ ᱦᱚᱲ ᱫᱚ ᱠᱤᱪᱷᱩ ᱫᱤᱱ ᱞᱟᱹᱜᱤᱫ ᱮᱢ ᱮᱲᱮ ᱫᱟᱲᱮᱭᱟᱠᱚᱣᱟ, ᱢᱮᱱᱠᱷᱟᱱ ᱫᱷᱟᱹᱨᱛᱤ ᱨᱮᱱ ᱥᱟᱱᱟᱢ ᱢᱟᱹᱱᱢᱤ ᱪᱤᱨᱚᱠᱟᱞ ᱞᱟᱹᱜᱤᱫ ᱫᱚ ᱚᱦᱚᱢ ᱮᱲᱮ ᱠᱮᱠᱚᱣᱟ᱾ ᱥᱟᱹᱨᱤᱭᱟᱜ ᱫᱚ ᱯᱷᱚᱴᱮᱞ ᱨᱟᱠᱟᱵ ᱜᱮᱭᱟ᱾ ᱚᱱᱟᱛᱮ ᱟᱵᱚ ᱥᱟᱹᱨᱤ ᱫᱷᱚᱨᱚᱢ ᱛᱮᱦᱮᱧ ᱱᱚᱝᱠᱟᱱ ᱡᱟᱭᱜᱟ ᱨᱮ ᱡᱤᱛᱠᱟᱹᱨ ᱨᱮᱵᱚᱱ ᱦᱮᱡ ᱟᱠᱟᱱᱟ᱾ ᱵᱷᱟᱨᱚᱛ ᱫᱤᱥᱚᱢ ᱨᱮ ᱮᱠᱢᱟᱛᱨᱚ ᱟᱹᱫᱤᱵᱟᱹᱥᱤᱭᱟᱜ ᱫᱷᱚᱨᱚᱢ ᱥᱟᱹᱨᱤ ᱫᱷᱚᱨᱚᱢ ᱛᱮᱦᱮᱧ ᱵᱤᱫᱷᱟᱱ ᱥᱚᱵᱷᱟ ᱞᱮᱠᱟᱱ ᱡᱟᱭᱜᱟ ᱠᱷᱚᱱ ᱯᱟᱥ ᱟᱠᱟᱱᱟ᱾ This is your first in the history that any tribal language have been approved and tribal religion have been approved as one of the important religion of a country, that is Sari Dhorom. On 17th February 2023, Assembly of West Bengal unanimously passed the bill in favor of Sari Dhorom, that is motion under Parliamentary Rule 185. ᱛᱚ ᱦᱚᱸᱜᱼᱚ ᱱᱚᱣᱟ ᱠᱚ ᱧᱮᱞᱛᱮ ᱩᱱᱠᱩ ᱦᱚᱲ ᱠᱚ ᱡᱚᱞᱟᱜ ᱠᱟᱱ ᱛᱟᱵᱚᱱᱟ᱾ ᱤᱧ ᱛᱚᱧ ᱞᱟᱹᱭᱟ, ᱱᱚᱣᱟ ᱟᱹᱰᱤ ᱥᱟᱹᱨᱤ ᱰᱟᱦᱟᱨ ᱛᱮ ᱟᱵᱚ ᱦᱚᱲ ᱵᱚᱱ ᱰᱟᱨᱦᱟᱣᱮᱫ ᱠᱚᱣᱟ᱾ এই ইন্টারন্যাশনাল সম্মেলনে সাঁওতাল জাতির ধর্মীয় পরিচয়, জাতিসত্তার পরিচয় তুলে ধরার জন্য যে ধর্মীয় আন্দোলন আমরা শুরু করেছি, সেটা আমরা অনেকটা জয়ের পথে এগিয়ে চলেছি। ভারতবর্ষের সব থেকে আদিকালের মানব হচ্ছে সাঁওতাল, মুন্ডা, হো, খাড়িয়া, এরা সব। বিজ্ঞান বলছে, ভারতবর্ষে মনুষ্য জাতির যে অস্তিত্ব পাওয়া গেছে, যে ফসিল আমরা পেয়েছি 60,000 বছর পূর্বে, সেই ফসিলের ডিএনএ টেস্টের রেজাল্ট এবং বর্তমান যুগের অস্ট্রিক ভাষাগোষ্ঠীর ডিএনএ টেস্টের রেজাল্ট 99%-এর বেশি মিলে যাচ্ছে। সেই কারণে বিজ্ঞানীরা এই উপসংহারে এসেছেন যে ভারতবর্ষের প্রাচীনতম জনগোষ্ঠী হচ্ছে সাঁওতাল জনগোষ্ঠী, মুন্ডা জনগোষ্ঠী, এরা সব। তো বাকিরা সব বহিরাগত। যে আর্য সভ্যতা আমরা দেখছি, যারা আজকে দেশ শাসন করছে, যারা আজকে হিন্দু ধর্মের প্রচারক বা অন্যান্য অ-আদিবাসী ধর্মের প্রচারক বা ধর্মের অনুগামী, all are invaders. They are not at all indigenous people of this country. এখানকার দেশীয় মানুষ এরা নয়, এটা ইতিহাস বলছে, গবেষকরা বলছেন। তাহলে আজকে সাঁওতাল জাতির ধর্ম সারি ধরম কেন পৃথক কোড পাবে না? সেই যুক্তিতে আমরা আন্দোলন করছি। সিটিজেনশিপ অ্যামেন্ডমেন্ট অ্যাক্ট 2019 যেটা পাস হয়েছে, সেটাতে মাত্র ছয়খানা ধর্মকে মান্যতা দেওয়া হয়েছে। প্রতিবাদটা আমাদের ওখানেই। তাহলে ভারতবর্ষের বাকি ধর্মগুলো কি ধর্ম নয়? যেখানে বিদেশিদের ধর্ম, জৈন ধর্ম বিদেশিদের ধর্ম, পার্সিয়ান বিদেশিদের ধর্ম, সেগুলোকে যদি এখানে মান্যতা দেওয়া হয়, তো এখানকার যা ভূমিপুত্রদের ধর্ম, সেটাকে মান্যতা দেওয়া হবে না কেন? আমরা এই জায়গায় আমাদের মানুষকে জাগিয়ে তুলছি, আদিবাসী ভাই বোনদেরকে, সাঁওতাল ভাই বোনদেরকে আমরা এগিয়ে নিয়ে যাওয়ার আলোর পথে নিয়ে যাচ্ছি। আর কিছু স্বার্থান্বেষী লোক, যারা বিশ্বাসঘাতকের মতো আদিবাসী সমাজকে বিভ্রান্ত করেছে, বিভ্রান্ত করে চলেছে, তাদের বিরুদ্ধেও আমাদের কণ্ঠস্বরটা উঁচু তারে আমাদের বাঁধতে হবে। কেননা আমাদের লড়াই ভেতরে বাইরে দু জায়গাতে। কারণ শত্রুর কোনো জাত নেই, শত্রুর কোনো পরিচয় নেই, ওদের একটাই পরিচয়, ওরা জাত শত্রু। ওরা ভালোটা বোঝে না। আমরা যখন সাঁওতালি ভাষা আন্দোলনে ছিলাম, তখনও সাঁওতালি ভাষা আন্দোলনে আমরা বাধা পেয়েছিলাম, সেই সব ব্যক্তিরা বাধা দিয়েছিল। কিন্তু আমরা সেই পশ্চিমবঙ্গ বিধানসভায় যখন আমরা 2000 সালের 1 আগস্ট সাঁওতালিকে অষ্টম তফসিলে অন্তর্ভুক্ত করতে হবে, সেই বিলটাকে আমরা পাস করাতে পেরেছিলাম 1 August 2000 in West Bengal Assembly. সেটার জোরে 2003 সালের 22শে ডিসেম্বর আমরা ভারতের প্রধানমন্ত্রীর সাথে মুখোমুখি বসে আমরা যে আইন পাস করালাম এবং যে বিলটা আমাদের কথা অনুযায়ী 100 কনস্টিটিউশন অ্যামেন্ডমেন্ট বিল 2003 পাস হয় লোকসভাতে 338-0 ভোটে, তার জন্য আজকে সাঁওতাল জাতি মাথা উঁচু করে আজকে ভারতবর্ষে ঘুরে বেড়াচ্ছে, একটা মাত্র আদিবাসী ভাষা হিসেবে ভারতের জাতীয় ভাষা হিসেবে স্বীকৃতি পেয়েছে। সেই লড়াইয়ের অভিজ্ঞতা থেকে আমরা আজকে সারি ধরমকেও পশ্চিমবঙ্গ বিধানসভায় আমরা পাস করিয়েছি। এবং কিছু স্বার্থান্বেষী মহল এটার বিরুদ্ধে প্রচার করছেন, লোকগুলোকে বলছে পুরনো চিন্তাভাবনা ছাড়ুন, নতুন চিন্তাভাবনা আসুন। সাঁওতাল জাতিসত্তা রক্ষার যে ধর্মীয় বিধান, সেগুলোর বিরুদ্ধে কথা বলতে শুরু করেছেন এবং কিছু লোক তাদেরকে ফলো করছে অন্ধের মতো। এই অন্যায়কে যারা আবার প্রশ্রয় দিচ্ছে, প্রতিবাদ করছে না, তারাও কিন্তু সমান দায়ী। আমরা ছোটবেলায় ভাবভ্রংশ পালন করেছি, অন্যায় যে করে আর অন্যায় যে সহে, তব ঘৃণা তারে যেন তৃণসম দহে। এই শিক্ষা কি আমাদের মধ্যে নেই? যে অন্যায়ভাবে লোককে ঠকাচ্ছে, লোককে বোকা বানাচ্ছে, দু পয়সা দিয়ে তাদের মতামতকে পর্যন্ত কিনে নিচ্ছে, এবং কিছু লোক হলুদ সাংবাদিকতা করছে। হলুদ সাংবাদিকতাটা কি? আপনি একটা সংবাদপত্র চালান, একটা ইউটিউব চালান, আপনাকে আমি দু পয়সা দিলাম, এবার আপনি আমার মতো করে কথা বলতে শুরু করেন। That is called yellow journalism. সেই ইয়েলো জার্নালিজম সাঁওতাল সমাজের মধ্যে ঢুকিয়ে দেওয়া হচ্ছে, লোভ লালসা ঢুকিয়ে দেওয়া হচ্ছে। যেভাবে মানুষকে আগে ধর্মান্তকরণ করা হতো, ঠিক সেইভাবে মানুষকে ধর্মান্তকরণের দিকে নিয়ে যাওয়া হচ্ছে। সারনা সাঁওতালদের ধর্মই নয়, কারণ সারনা শব্দটা আদিবাসীদের শব্দ হলেও সেটা মুন্ডা ভাষা থেকে ওই শব্দটার উৎপত্তি। ওরাওঁ ভাষাতেও সেটা পাওয়া যায়, কুড়ুখ ভাষাতে। কিন্তু সারনা সাঁওতালি ভাষাতত্ত্বে, সাঁওতালি শব্দ ভাণ্ডারে সারনা কোনো শব্দই নেই। ᱟᱵᱚᱣᱟᱜ ᱰᱟᱣᱨᱤ ᱯᱨᱚᱛᱷᱟ ᱥᱮ ᱯᱚᱱ ᱯᱨᱚᱛᱷᱟ ᱠᱚ ᱱᱚᱜᱼᱚᱭ ᱡᱮ ᱵᱟᱝᱵᱚᱱ ᱪᱟᱹᱞᱩ ᱦᱚᱪᱚᱭᱮᱫᱟ, ᱟᱵᱚ ᱱᱚᱜᱼᱚᱭ ᱡᱮ ᱢᱟᱹᱡᱷᱤ ᱥᱤᱥᱴᱮᱢ ᱨᱮ ᱵᱮᱵᱟᱹᱲᱤᱡ ᱡᱤᱱᱤᱥ ᱥᱟᱶᱛᱟ ᱨᱮ ᱵᱟᱵᱚᱱ ᱵᱚᱞᱚ ᱦᱚᱪᱚᱣᱟᱜ ᱠᱟᱱᱟ, ᱱᱚᱜᱼᱚᱭ ᱡᱮ ᱟᱵᱚᱣᱟᱜ ᱡᱩᱢᱤᱫ ᱫᱟᱲᱮ, ᱱᱚᱜᱼᱚ ᱱᱚᱣᱟ ᱡᱩᱢᱤᱫ ᱫᱟᱲᱮ ᱫᱚ ᱟᱵᱚ ᱜᱮ ᱵᱟᱜᱟᱣ ᱫᱚᱦᱚᱭ ᱦᱩᱭᱩᱜᱼᱟ᱾ ᱡᱟᱦᱟᱸ ᱠᱚᱴᱷᱮᱱ ᱦᱤᱨᱤᱡ ᱯᱟᱹᱥᱤᱨᱚᱜ ᱠᱟᱱᱟ, ᱚᱱᱟ ᱫᱚ ᱟᱵᱚ ᱜᱮ ᱚᱱᱟ ᱠᱚᱫᱚ ᱞᱟᱹᱭ ᱥᱟᱢᱴᱟᱣ ᱦᱩᱭᱩᱜᱼᱟ᱾ ᱫᱷᱟᱹᱨᱛᱤ ᱨᱮᱛᱚ ᱟᱹᱰᱤ ᱢᱟᱱᱣᱟ ᱢᱮᱱᱟᱜ ᱠᱚᱣᱟ, ᱟᱹᱰᱤ ᱫᱷᱚᱨᱚᱢ ᱨᱮᱱ ᱦᱚᱲ ᱢᱮᱱᱟᱜ ᱠᱚᱣᱟ᱾ ᱫᱷᱚᱨᱚᱢ ᱵᱮᱲᱦᱟᱭ ᱛᱮᱜᱮ ᱥᱚᱢᱟᱡᱽ ᱵᱮᱵᱚᱥᱛᱷᱟ ᱪᱟᱞᱟᱜᱼᱟ, ᱟᱵᱚᱣᱟᱜ ᱦᱚᱸ ᱪᱟᱞᱟᱜ ᱠᱟᱱᱟ᱾ ᱫᱷᱚᱨᱚᱢ ᱵᱮᱲᱦᱟᱭ ᱛᱮ ᱥᱮᱪᱮᱫ, ᱚᱞᱚᱜ ᱯᱟᱲᱦᱟᱣ ᱪᱟᱞᱟᱜ ᱠᱟᱱᱟ᱾ ᱟᱵᱚᱣᱟᱜ ᱱᱚᱰᱮ ᱫᱚ ᱜᱷᱟᱴᱛᱤ ᱢᱮᱱᱟᱜᱼᱟ᱾ ᱟᱹᱥᱩᱞᱚᱜ ᱨᱮᱱᱟᱜ ᱫᱷᱟᱨᱟ ᱚᱱᱟ ᱢᱤᱫ ᱨᱚᱠᱚᱢ ᱛᱟᱦᱮᱸ ᱠᱟᱱᱟ᱾ ᱱᱟᱦᱟᱜ ᱡᱩᱜᱽ ᱨᱮᱫᱚ ᱱᱚᱜᱼᱚᱭ ᱡᱮ ᱯᱩᱛᱷᱤ ᱯᱚᱛᱚᱵ, ᱱᱚᱜᱼᱚᱭ ᱡᱮ ᱤᱱᱴᱟᱨᱱᱮᱴ, ᱱᱚᱜᱼᱚᱭ ᱡᱮ ᱢᱳᱵᱟᱭᱤᱞ ᱮᱢᱟᱱ ᱛᱮᱭᱟᱜ ᱛᱮ ᱱᱤᱛ ᱫᱚ ᱟᱵᱚ ᱥᱮᱪᱮᱫ ᱨᱮᱱᱟᱜ ᱢᱤᱫᱴᱟᱝ ᱯᱟᱱᱛᱷᱟ ᱦᱮᱡ ᱟᱠᱟᱱᱟ᱾ ᱛᱚ ᱱᱚᱜᱼᱚ ᱱᱚᱣᱟ ᱠᱚ ᱯᱟᱱᱛᱷᱟ ᱦᱚᱸ ᱱᱤᱛ ᱫᱚ ᱟᱵᱚ ᱦᱟᱛᱟᱣ ᱦᱩᱭᱩᱜ ᱛᱟᱵᱚᱱᱟ᱾ ᱟᱵᱚ ᱫᱚ ᱟᱹᱰᱤ ᱫᱷᱚᱨᱚᱢ ᱰᱟᱦᱟᱨ ᱨᱮᱱ ᱦᱚᱲ ᱠᱟᱱ ᱜᱮᱭᱟᱵᱚᱱ᱾ ᱟᱹᱰᱤ ᱫᱷᱚᱨᱚᱢ ᱰᱟᱦᱟᱨ ᱢᱟᱱᱮ ᱮᱠᱫᱚᱢ ᱥᱟᱹᱨᱤ ᱫᱷᱚᱨᱚᱢ ᱰᱟᱦᱟᱨ ᱨᱮᱱ ᱦᱚᱲ, ᱥᱟᱹᱨᱤ ᱫᱷᱚᱨᱚᱢ ᱨᱮᱱ ᱦᱚᱲ᱾ ᱛᱚ ᱟᱵᱚᱣᱟᱜ ᱢᱤᱫᱴᱟᱝ ᱫᱷᱚᱨᱚᱢ ᱰᱟᱦᱟᱨ ᱢᱮᱱᱟᱜᱼᱟ᱾ ᱱᱚᱣᱟ ᱚᱠᱚᱭ ᱦᱚᱸ ᱟᱞᱚ ᱠᱚ ᱞᱟᱹᱭ ᱢᱟ ᱡᱮ ᱟᱯᱮ ᱫᱚ ᱵᱮᱫᱷᱚᱨᱚᱢ ᱥᱮ ᱵᱮᱫᱷᱚᱨᱢᱤ ᱠᱟᱱᱟ ᱯᱮ᱾ ᱛᱚ ᱚᱱᱟ ᱪᱷᱟᱹᱴᱭᱟᱹᱨ ᱵᱟᱝ ᱛᱟᱦᱮᱸ ᱞᱮᱱᱠᱷᱟᱱ ᱫᱚ ᱵᱷᱟᱨᱚᱛ ᱥᱚᱨᱠᱟᱨ ᱴᱷᱮᱱ ᱟᱵᱚ ᱫᱚ ᱚᱱᱟ ᱛᱷᱚᱠ ᱨᱮᱜᱮ ᱵᱚᱱ ᱯᱟᱲᱟᱜᱼᱟ ᱡᱮ ᱱᱩᱠᱩᱣᱟᱜ ᱫᱚ ᱫᱷᱚᱨᱚᱢ ᱵᱟᱹᱱᱩᱜᱼᱟ, ᱫᱷᱚᱨᱚᱢ ᱠᱳᱰ ᱵᱟᱹᱱᱩᱜᱼᱟ, ᱛᱚ ᱫᱷᱚᱨᱚᱢ ᱵᱟᱹᱱᱩᱜ ᱛᱟᱠᱚᱣᱟ, ᱢᱟᱱᱮ ᱵᱤᱫᱷᱚᱨᱢᱤ ᱦᱚᱲ᱾ ᱛᱚ ᱡᱩᱢᱤᱫ ᱜᱮᱛᱟᱵᱚᱱ ᱫᱟᱲᱮ᱾ ᱛᱚ ᱱᱚᱣᱟ ᱟᱵᱚᱣᱟᱜ ᱢᱟᱱᱛᱟᱨ, ᱟᱵᱚᱣᱟᱜ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ ᱟᱵᱚ ᱵᱚᱱ ᱞᱟᱦᱟ ᱤᱫᱤ ᱢᱟ᱾ ᱚᱸᱰᱮ ᱚᱱᱮ ᱡᱮ ᱫᱷᱚᱨᱚᱢ ᱨᱮᱱᱟᱜ ᱥᱮᱨᱮᱧ ᱠᱚ ᱠᱤᱪᱷᱩ ᱡᱟᱦᱟᱸ ᱠᱚ ᱥᱮᱨᱮᱧᱚᱜ ᱠᱟᱱ ᱛᱟᱦᱮᱸᱫ, ᱟᱵᱚᱣᱟᱜ ᱫᱚᱵᱚᱱ ᱵᱟᱰᱟᱭᱟ ᱡᱮ ᱟᱵᱚ ᱥᱮᱨᱮᱧ ᱟᱸᱡᱚᱢ ᱛᱮ, ᱵᱤᱱᱛᱤ ᱛᱮ ᱟᱵᱚᱨᱮᱱ ᱵᱚᱸᱜᱟ ᱵᱩᱨᱩ ᱨᱩᱢ ᱠᱟᱛᱮ ᱠᱚ ᱦᱤᱡᱩᱜᱼᱟ᱾ ᱟᱞᱮ ᱟᱛᱳ ᱠᱤ ᱟᱛᱳ ᱞᱮ ᱧᱮᱞ ᱟᱠᱟᱫᱼᱟ, ᱵᱚᱸᱜᱟ ᱵᱩᱨᱩ ᱚᱱᱠᱟ ᱨᱩᱢ ᱠᱟᱛᱮ ᱠᱚ ᱥᱮᱴᱮᱨ ᱟᱠᱟᱱᱟ᱾ ᱟᱨ ᱞᱮ ᱠᱩᱞᱤ ᱟᱠᱟᱫ ᱠᱚᱣᱟ, "ᱜᱚᱸᱥᱟᱭ, ᱚᱠᱚᱭ ᱠᱟᱱᱟ ᱯᱮ?" ᱞᱟᱹᱭ ᱟᱠᱟᱫᱼᱟ ᱠᱚ, ᱟᱵᱚᱨᱮᱱ ᱵᱚᱸᱜᱟ ᱵᱩᱨᱩᱣᱟᱜ ᱧᱩᱛᱩᱢ ᱠᱚ ᱞᱟᱹᱭ ᱟᱠᱟᱫᱼᱟ᱾ ᱟᱞᱮ ᱞᱮ ᱠᱩᱞᱤ ᱟᱠᱟᱫ ᱠᱚᱣᱟ, "ᱜᱚᱸᱥᱟᱭ, ᱱᱚᱜᱼᱚᱭ ᱡᱮ ᱟᱞᱮ ᱡᱟᱦᱟᱸ ᱠᱟᱹᱢᱤ ᱞᱮ ᱛᱟᱲᱟᱢ ᱟᱠᱟᱫᱼᱟ, ᱱᱚᱣᱟ ᱡᱚᱣᱟᱣᱟ ᱥᱮ ᱵᱟᱝᱟ?" ᱨᱩᱢ ᱵᱚᱸᱜᱟ ᱠᱚ ᱢᱮᱱ ᱟᱠᱟᱫᱼᱟ, "ᱦᱮᱸ, ᱚᱵᱚᱥᱥᱚ ᱡᱚᱣᱟᱣ ᱛᱟᱯᱮᱭᱟ, ᱢᱟ ᱞᱟᱦᱟ ᱪᱟᱞᱟᱜ ᱯᱮ᱾" ᱱᱤᱭᱟᱹ ᱢᱟᱱᱛᱟᱨ ᱧᱟᱢ ᱞᱮᱱᱟ, ᱱᱤᱭᱟᱹ ᱠᱟᱛᱷᱟ ᱧᱟᱢ ᱟᱠᱟᱱᱟ᱾ ᱠᱷᱩᱵ ᱢᱤᱫ ᱴᱷᱮᱱ ᱫᱚ ᱵᱟᱝ, ᱟᱹᱰᱤ ᱟᱛᱳ, ᱵᱟᱸᱠᱩᱲᱟ ᱡᱮᱞᱟ ᱨᱮᱱᱟᱜ ᱟᱹᱰᱤ ᱟᱛᱳ ᱥᱟᱸᱜᱷᱟᱨ ᱠᱟᱛᱮ ᱴᱷᱤᱠ ᱱᱚᱝᱠᱟ ᱜᱮ ᱨᱩᱢ ᱵᱚᱸᱜᱟ ᱠᱚ ᱱᱚᱣᱟ ᱟᱛᱳ ᱨᱮᱱ ᱠᱚ ᱞᱟᱹᱭ ᱟᱠᱟᱫᱼᱟ᱾ Welcome back to Santhali Thought. ᱱᱚᱜᱼᱚᱭ ᱟᱵᱚ ᱫᱚ ᱵᱚᱸᱜᱟ ᱵᱩᱨᱩ ᱨᱮᱦᱚᱸ ᱡᱟᱜᱮ ᱠᱚᱱᱟ ᱪᱟᱣᱞᱮ, ᱥᱤᱢ ᱵᱩᱥᱟᱹᱜ ᱠᱚ ᱟᱛᱮ ᱵᱚᱱ ᱠᱟᱹᱢᱤᱭᱮᱫᱟ᱾ ᱨᱮᱸᱜᱮᱡ ᱦᱩᱭᱩᱜ, ᱠᱤᱥᱟᱹᱬ ᱦᱩᱭᱩᱜ, ᱥᱮ ᱥᱮᱸᱫᱽᱨᱟ ᱵᱤᱨ ᱨᱮ, ᱥᱮ ᱟᱨ ᱡᱟᱦᱟᱸ ᱠᱟᱹᱢᱤ ᱠᱟᱡᱽ ᱨᱮ ᱟᱵᱚᱣᱟᱜ ᱰᱟᱣᱨᱤ ᱯᱨᱚᱛᱷᱟ ᱥᱮ ᱯᱚᱱ ᱯᱨᱚᱛᱷᱟ ᱠᱚ ᱱᱚᱜᱼᱚᱭ ᱡᱮ ᱵᱟᱝᱵᱚᱱ ᱪᱟᱹᱞᱩ ᱦᱚᱪᱚᱭᱮᱫᱟ, ᱟᱵᱚ ᱱᱚᱜᱼᱚᱭ ᱡᱮ ᱢᱟᱹᱡᱷᱤ ᱥᱤᱥᱴᱮᱢ ᱨᱮ ᱵᱮᱵᱟᱹᱲᱤᱡ ᱡᱤᱱᱤᱥ ᱥᱟᱶᱛᱟ ᱨᱮ ᱵᱟᱵᱚᱱ ᱵᱚᱞᱚ ᱦᱚᱪᱚᱣᱟᱜ ᱠᱟᱱᱟ, ᱱᱚᱜᱼᱚᱭ ᱡᱮ ᱟᱵᱚᱣᱟᱜ ᱡᱩᱢᱤᱫ ᱫᱟᱲᱮ, ᱱᱚᱜᱼᱚ ᱱᱚᱣᱟ ᱡᱩᱢᱤᱫ ᱫᱟᱲᱮ ᱫᱚ ᱟᱵᱚ ᱜᱮ ᱵᱟᱜᱟᱣ ᱫᱚᱦᱚᱭ ᱦᱩᱭᱩᱜᱼᱟ᱾ ᱡᱟᱦᱟᱸ ᱠᱚᱴᱷᱮᱱ ᱦᱤᱨᱤᱡ ᱯᱟᱹᱥᱤᱨᱚᱜ ᱠᱟᱱᱟ, ᱚᱱᱟ ᱫᱚ ᱟᱵᱚ ᱜᱮ ᱚᱱᱟ ᱠᱚᱫᱚ ᱞᱟᱹᱭ ᱥᱟᱢᱴᱟᱣ ᱦᱩᱭᱩᱜᱼᱟ᱾ ᱮᱵᱚᱝ ᱱᱤᱛᱚᱜ ᱟᱨᱚ ᱢᱤᱫᱴᱟᱝ ᱠᱟᱛᱷᱟ ᱟᱞᱮ ᱢᱮᱱ ᱦᱚᱪᱚᱭᱮᱫᱼᱟ ᱡᱮ ᱟᱛᱳ ᱨᱮ ᱱᱩᱱᱫᱤᱱ ᱡᱮᱢᱚᱱ ᱢᱟᱹᱡᱷᱤ ᱩᱢᱩᱞ ᱨᱮ ᱱᱟᱭᱠᱮ, ᱡᱚᱜᱽ ᱢᱟᱹᱡᱷᱤ, ᱜᱚᱰᱮᱛ, ᱯᱟᱨᱟᱱᱤᱠ ᱡᱟᱠ ᱢᱮᱱᱟᱜ ᱠᱚᱣᱟ, ᱠᱩᱰᱟᱹᱢ ᱱᱟᱭᱠᱮ ᱦᱩᱭᱩᱜ, ᱵᱚᱫᱽᱫᱚ ᱦᱩᱭᱩᱜ, ᱥᱟᱶᱛᱮ ᱱᱤᱛᱚᱜ ᱞᱟᱹᱠᱛᱤ ᱦᱩᱭᱩᱜ ᱠᱟᱱᱟ ᱥᱩᱥᱟᱹᱨᱤᱭᱟᱹ ᱠᱚ᱾ ᱥᱩᱥᱟᱹᱨᱤᱭᱟᱹ ᱫᱚ ᱥᱤᱠᱠᱷᱤᱛᱚ ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ, ᱚᱞᱚᱜ ᱯᱟᱲᱦᱟᱣ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱩᱠᱩ ᱦᱚᱸ ᱱᱚᱣᱟ ᱟᱛᱳ ᱥᱩᱥᱟᱹᱨᱤᱭᱟᱹ ᱞᱮᱠᱟᱛᱮ ᱟᱵᱚ ᱱᱚᱣᱟ ᱠᱩᱢᱩᱴ ᱨᱮ ᱟᱹᱜᱩ ᱦᱩᱭᱩᱜ ᱠᱟᱱᱟ᱾ ᱱᱩᱠᱩ ᱫᱚ ᱱᱚᱜᱼᱚᱭ ᱟᱛᱳ ᱨᱮᱱᱟᱝ ᱵᱤᱵᱷᱤᱱᱱᱚ ᱠᱟᱹᱢᱤ ᱚᱞ ᱵᱮᱞ ᱠᱟᱛᱮ ᱫᱚᱦᱚ, ᱮᱵᱚᱝ ᱟᱵᱚᱣᱟᱜ ᱡᱟᱦᱟᱸ ᱠᱚ ᱥᱚᱨᱠᱟᱨᱤ ᱯᱟᱱᱛᱷᱟ ᱮᱢᱟᱱ ᱛᱮᱭᱟᱜ ᱦᱤᱡᱩᱜ ᱠᱟᱱᱟ, ᱟᱹᱱ ᱟᱹᱨᱤ ᱠᱚ ᱦᱤᱡᱩᱜ ᱠᱟᱱᱟ, ᱡᱟᱦᱟᱸ ᱠᱚ ᱠᱷᱚᱵᱚᱨ ᱠᱚ ᱦᱤᱡᱩᱜ ᱠᱟᱱᱟ, ᱚᱱᱟᱨᱮ ᱟᱵᱚᱨᱮᱱ ᱟᱹᱰᱤ ᱦᱚᱲ, ᱟᱛᱳ ᱚᱲᱟᱜ ᱨᱮᱱ ᱦᱚᱲ ᱦᱚᱭᱛᱳ ᱡᱚᱛᱚᱣᱟᱜ ᱵᱟᱠᱚ ᱵᱩᱡᱷᱟᱹᱣᱟ᱾ ᱛᱚ ᱱᱩᱠᱩ ᱥᱩᱥᱟᱹᱨᱤᱭᱟᱹ ᱠᱚ ᱟᱵᱚᱣᱟᱜ ᱥᱟᱶᱛᱟ ᱟᱹᱨᱤ ᱠᱟᱹᱢᱤ ᱥᱟᱶ ᱥᱟᱶᱛᱮ ᱫᱤᱥᱚᱢ ᱨᱮᱱᱟᱜ ᱡᱟᱦᱟᱸ ᱠᱚ ᱟᱵᱚᱣᱟᱜ ᱵᱷᱟᱹᱞᱟᱹᱭ ᱞᱟᱹᱜᱤᱫ ᱛᱮ ᱡᱟᱦᱟᱸ ᱠᱚ ᱠᱟᱹᱢᱤ ᱦᱩᱭᱩᱜ ᱠᱟᱱᱟ, ᱚᱱᱟ ᱠᱚ ᱟᱛᱟᱝ ᱞᱟᱹᱜᱤᱫ, ᱟᱛᱳ ᱦᱚᱲ ᱴᱷᱮᱱ ᱚᱱᱟ ᱠᱚ ᱯᱟᱥᱱᱟᱣ ᱞᱟᱹᱜᱤᱫ ᱛᱮ ᱱᱩᱠᱩ ᱥᱩᱥᱟᱹᱨᱤᱭᱟᱹ ᱠᱚᱣᱟᱜ ᱞᱟᱹᱠᱛᱤ ᱢᱮᱱᱟᱜᱼᱟ, ᱫᱟᱭᱤᱛᱛᱚ ᱢᱮᱱᱟᱜᱼᱟ᱾ ᱛᱚ ᱱᱚᱜᱼᱚ ᱱᱚᱝᱠᱟ ᱠᱟᱛᱮ ᱟᱵᱚᱣᱟᱜ ᱥᱟᱶᱛᱟ ᱨᱮᱱᱟᱝ ᱵᱷᱟᱹᱞᱟᱹᱭ ᱟᱵᱚ ᱠᱚᱨᱟᱣ ᱦᱩᱭᱩᱜ ᱛᱟᱵᱚᱱᱟ᱾ ᱛᱚ ᱛᱮᱦᱮᱧ ᱟᱵᱚ ᱡᱮ ᱱᱚᱜᱼᱚᱭ ᱫᱷᱚᱨᱚᱢ ᱤᱫᱤ ᱠᱟᱛᱮ ᱵᱚᱱ ᱜᱟᱞᱚᱪ ᱮᱫᱟ, ᱢᱮᱱᱠᱷᱟᱱ ᱱᱚᱣᱟ ᱫᱷᱚᱨᱚᱢ ᱵᱮᱲᱦᱟᱭ ᱛᱮᱜᱮ ᱟᱵᱚᱣᱟᱜ ᱥᱟᱱᱟᱢᱟᱜ ᱠᱟᱹᱢᱤ ᱥᱮᱱᱚᱜ ᱠᱟᱱᱟ᱾ ᱥᱩᱫᱷᱩ ᱟᱵᱚ ᱪᱮᱫᱟᱜ, ᱫᱷᱟᱹᱨᱛᱤ ᱨᱮᱛᱚ ᱟᱹᱰᱤ ᱢᱟᱱᱣᱟ ᱢᱮᱱᱟᱜ ᱠᱚᱣᱟ, ᱟᱹᱰᱤ ᱫᱷᱚᱨᱚᱢ ᱨᱮᱱ ᱦᱚᱲ ᱢᱮᱱᱟᱜ ᱠᱚᱣᱟ᱾ ᱫᱷᱚᱨᱚᱢ ᱵᱮᱲᱦᱟᱭ ᱛᱮᱜᱮ ᱥᱚᱢᱟᱡᱽ ᱵᱮᱵᱚᱥᱛᱷᱟ ᱪᱟᱞᱟᱜᱼᱟ, ᱟᱵᱚᱣᱟᱜ ᱦᱚᱸ ᱪᱟᱞᱟᱜ ᱠᱟᱱᱟ᱾ ᱫᱷᱚᱨᱚᱢ ᱵᱮᱲᱦᱟᱭ ᱛᱮ ᱥᱮᱪᱮᱫ, ᱚᱞᱚᱜ ᱯᱟᱲᱦᱟᱣ ᱪᱟᱞᱟᱜ ᱠᱟᱱᱟ᱾ ᱟᱵᱚᱣᱟᱜ ᱱᱚᱰᱮ ᱫᱚ ᱜᱷᱟᱴᱛᱤ ᱢᱮᱱᱟᱜᱼᱟ᱾ ᱮᱴᱟᱜ ᱫᱷᱚᱨᱚᱢ ᱨᱮᱱ ᱦᱚᱲ ᱧᱮᱞ ᱮᱫᱟ ᱵᱚᱱ, ᱱᱩᱠᱩ ᱤᱥᱟᱹᱭ ᱠᱚᱣᱟᱜ, ᱟᱵᱚ ᱡᱮᱢᱚᱱ ᱵᱤᱵᱷᱤᱱᱱᱚ ᱤᱥᱟᱹᱭ ᱠᱚᱣᱟᱜ ᱢᱤᱥᱚᱱ ᱥᱠᱩᱞ ᱵᱚᱱ ᱧᱮᱞ ᱮᱫᱟ, ᱪᱟᱨᱪ ᱠᱚᱞᱮᱡᱽ ᱵᱚᱱ ᱧᱮᱞ ᱮᱫᱟ, ᱥᱠᱩᱞ ᱵᱚᱱ ᱧᱮᱞ ᱮᱫᱟ, ᱢᱤᱥᱚᱱ ᱠᱚᱣᱟᱜ ᱢᱮᱱᱟᱜᱼᱟ, ᱤᱥᱟᱹᱭ ᱠᱚᱣᱟᱜ, ᱵᱩᱫᱽᱫᱷᱤᱥᱴ ᱠᱚᱣᱟᱜ ᱦᱚᱸ ᱢᱮᱱᱟᱜᱼᱟ, ᱦᱤᱱᱫᱩ ᱠᱚᱣᱟᱜ ᱵᱚᱱ ᱧᱮᱞ ᱮᱫᱟ, ᱨᱟᱢᱠᱨᱤᱥᱱᱚ ᱢᱤᱥᱚᱱ, ᱵᱷᱟᱨᱚᱛ ᱥᱮᱵᱟᱥᱨᱚᱢ, ᱮᱭ ᱚᱢᱩᱠ ᱴᱷᱟᱠᱩᱨ ᱟᱥᱨᱚᱢ, ᱚᱞᱚᱜ ᱯᱟᱲᱦᱟᱣ ᱚᱱᱟ ᱫᱷᱚᱨᱚᱢ ᱵᱮᱲᱦᱟᱭ ᱛᱮ ᱩᱱᱠᱩ ᱠᱚ ᱠᱚᱨᱟᱣ ᱮᱫᱟ᱾ ᱛᱩᱲᱩᱠ ᱠᱚᱣᱟᱜ ᱦᱚᱸ ᱢᱟᱫᱽᱨᱟᱥᱟ ᱵᱚᱱ ᱧᱮᱞ ᱮᱫᱟ, ᱟᱨᱚ ᱪᱮᱫ ᱠᱚᱪᱚ ᱚᱱᱟ ᱟᱨᱚ ᱧᱩᱛᱩᱢ ᱢᱮᱱᱟᱜ ᱛᱟᱠᱚᱣᱟ᱾ ᱛᱚ ᱚᱱᱟ ᱫᱷᱚᱨᱚᱢ ᱵᱮᱲᱦᱟᱭ ᱛᱮ, ᱛᱚ ᱥᱮᱪᱮᱫ ᱦᱚᱸ ᱟᱵᱚ ᱫᱷᱚᱨᱚᱢ ᱵᱮᱲᱦᱟᱭ ᱛᱮ ᱟᱵᱚᱣᱟᱜ ᱯᱟᱹᱦᱤᱞ ᱥᱮᱪᱮᱫ ᱥᱤᱥᱴᱮᱢ ᱫᱚ ᱛᱟᱦᱮᱸ ᱠᱟᱱᱟ ᱪᱟᱹᱣᱨᱤᱭᱟᱹ ᱢᱮᱞᱟ ᱨᱮ, ᱢᱟᱹᱡᱷᱤ ᱛᱷᱟᱱ, ᱢᱟᱹᱡᱷᱤ ᱟᱠᱷᱲᱟ ᱨᱮ ᱟᱵᱚᱣᱟᱜ ᱩᱱ ᱚᱠᱛᱚ ᱨᱮᱱᱟᱜ ᱡᱟᱦᱟᱸ ᱠᱚ ᱞᱟᱹᱠ ᱛᱟᱦᱮᱸ ᱠᱟᱱᱟ, ᱩᱱ ᱥᱚᱢᱚᱭ ᱚᱱᱟ ᱠᱚᱫᱚ ᱵᱚᱱ ᱪᱚᱨᱪᱟ ᱟᱠᱟᱫᱟ᱾ ᱢᱮᱱᱠᱷᱟᱱ ᱱᱟᱦᱟᱜ ᱡᱩᱜᱽ ᱞᱮᱠᱟ ᱛᱮᱫᱚ ᱱᱚᱜᱼᱚᱭ ᱡᱮ ᱚᱞᱚᱜ ᱯᱟᱲᱦᱟᱣ, ᱟᱫᱚ ᱯᱟᱹᱦᱤᱞᱟᱜ ᱡᱟᱦᱟᱸ ᱟᱵᱚᱣᱟᱜ ᱚᱞᱚᱜ ᱯᱟᱲᱦᱟᱣ ᱥᱮ ᱥᱮᱪᱮᱫ ᱨᱮᱱᱟᱜ ᱟᱹᱥᱩᱞᱚᱜ ᱨᱮᱱᱟᱜ ᱫᱷᱟᱨᱟ, ᱚᱱᱟ ᱢᱤᱫ ᱨᱚᱠᱚᱢ ᱛᱟᱦᱮᱸ ᱠᱟᱱᱟ᱾ ᱱᱟᱦᱟᱜ ᱡᱩᱜᱽ ᱨᱮᱫᱚ ᱱᱚᱜᱼᱚᱭ ᱡᱮ ᱯᱩᱛᱷᱤ ᱯᱚᱛᱚᱵ, ᱱᱚᱜᱼᱚᱭ ᱡᱮ ᱤᱱᱴᱟᱨᱱᱮᱴ, ᱱᱚᱜᱼᱚᱭ ᱡᱮ ᱢᱳᱵᱟᱭᱤᱞ, ᱮᱢᱟᱱ ᱛᱮᱭᱟᱜ ᱛᱮ ᱱᱤᱛ ᱫᱚ ᱟᱵᱚ ᱥᱮᱪᱮᱫ ᱨᱮᱱᱟᱜ ᱢᱤᱫᱴᱟᱝ ᱯᱟᱱᱛᱷᱟ ᱦᱮᱡ ᱟᱠᱟᱱᱟ᱾ ᱛᱚ ᱱᱚᱜᱼᱚ ᱱᱚᱣᱟ ᱠᱚ ᱯᱟᱱᱛᱷᱟ ᱦᱚᱸ ᱱᱤᱛ ᱫᱚ ᱟᱵᱚ ᱦᱟᱛᱟᱣ ᱦᱩᱭᱩᱜ ᱛᱟᱵᱚᱱᱟ᱾ ᱛᱚ ᱚᱱᱟ ᱥᱟᱱᱟᱢᱟᱜ ᱜᱮ ᱱᱚᱣᱟ ᱫᱷᱚᱨᱚᱢ ᱵᱮᱲᱦᱟᱭ ᱛᱮ ᱟᱵᱚᱣᱟᱜ ᱱᱚᱜᱼᱚᱭ ᱡᱮ ᱟᱹᱥᱩᱞᱚᱜ ᱨᱮᱱᱟᱜ ᱪᱟᱥ ᱟᱵᱟᱫ, ᱚᱱᱟ ᱫᱚ ᱢᱟᱨᱟᱝ ᱠᱟᱹᱢᱤ ᱦᱚᱨᱟ᱾ ᱱᱤᱛ ᱦᱚᱸ ᱚᱱᱟ ᱫᱚ ᱟᱵᱚ ᱵᱷᱤᱛᱨᱤ ᱨᱮ ᱥᱟᱸᱜᱮ ᱦᱚᱲ ᱜᱮ ᱪᱟᱥ ᱟᱵᱟᱫ ᱠᱟᱛᱮ ᱠᱚ ᱟᱹᱥᱩᱞᱚᱜ ᱠᱟᱱᱟ᱾ ᱢᱮᱱᱠᱷᱟᱱ ᱪᱟᱥ ᱟᱵᱟᱫ ᱠᱟᱛᱮ ᱡᱟᱦᱟᱸ ᱥᱚᱢᱟᱡᱽ ᱡᱤᱵᱚᱱ ᱡᱤᱵᱤᱠᱟᱭ ᱪᱟᱞᱟᱣ ᱮᱫᱟᱭ, ᱩᱱᱠᱩ ᱫᱚ ᱥᱮᱨᱢᱟ ᱨᱮᱱᱟᱜ ᱮᱦᱚᱵ ᱠᱷᱚᱱ ᱥᱮᱨᱢᱟ ᱯᱩᱨᱟᱹᱣ ᱦᱟᱹᱵᱤᱡ ᱪᱟᱸᱫᱚ ᱠᱮ ᱪᱟᱸᱫᱚ ᱱᱚᱣᱟ ᱪᱟᱥ ᱟᱵᱟᱫ ᱪᱮᱛᱟᱱ ᱨᱮᱜᱮ ᱵᱚᱸᱜᱟ ᱵᱩᱨᱩ ᱧᱩᱢ ᱠᱟᱛᱮ, ᱫᱷᱚᱨᱚᱢ ᱵᱮᱲᱦᱟᱭ ᱠᱟᱛᱮ ᱠᱚ ᱠᱟᱹᱢᱤ ᱠᱟᱱᱟ᱾ ᱴᱷᱤᱠ ᱚᱱᱠᱟ ᱜᱮ ᱟᱵᱚᱣᱟᱜ ᱡᱟᱱᱟᱢ ᱠᱷᱚᱱ ᱜᱩᱡᱩᱜ ᱦᱟᱹᱵᱤᱡ ᱥᱟᱱᱟᱢᱟᱜ ᱨᱮᱜᱮ ᱟᱵᱚ ᱫᱚ ᱵᱚᱸᱜᱟ ᱵᱩᱨᱩ ᱧᱩᱢ ᱠᱟᱛᱮ ᱜᱮ ᱥᱟᱱᱟᱢᱟᱜ ᱵᱚᱱ ᱠᱟᱹᱢᱤᱭᱮᱫᱟ᱾ ᱛᱚ ᱱᱚᱜᱼᱚ ᱱᱚᱣᱟ ᱜᱮ ᱦᱩᱭᱩᱜ ᱠᱟᱱᱟ ᱫᱷᱚᱨᱚᱢ᱾ ᱟᱵᱚ ᱫᱚ ᱱᱚᱣᱟ ᱫᱷᱚᱨᱚᱢ ᱵᱚᱱ ᱪᱷᱟᱹᱴᱭᱟᱹᱨ ᱦᱚᱪᱚᱭ ᱞᱟᱹᱜᱤᱫ ᱟᱵᱚ ᱫᱚ ᱟᱹᱰᱤ ᱫᱷᱚᱨᱚᱢ ᱰᱟᱦᱟᱨ ᱨᱮᱱ ᱦᱚᱲ ᱠᱟᱱ ᱜᱮᱭᱟᱵᱚᱱ᱾ ᱟᱹᱰᱤ ᱫᱷᱚᱨᱚᱢ ᱰᱟᱦᱟᱨ ᱢᱟᱱᱮ ᱮᱠᱫᱚᱢ ᱥᱟᱹᱨᱤ ᱫᱷᱚᱨᱚᱢ ᱰᱟᱦᱟᱨ ᱨᱮᱱ ᱦᱚᱲ, ᱥᱟᱹᱨᱤ ᱫᱷᱚᱨᱚᱢ ᱨᱮᱱ ᱦᱚᱲ᱾ ᱛᱚ ᱟᱵᱚᱣᱟᱜ ᱢᱤᱫᱴᱟᱝ ᱫᱷᱚᱨᱚᱢ ᱰᱟᱦᱟᱨ ᱢᱮᱱᱟᱜᱼᱟ᱾ ᱱᱚᱣᱟ ᱚᱠᱚᱭ ᱦᱚᱸ ᱟᱞᱚ ᱠᱚ ᱞᱟᱹᱭ ᱢᱟ ᱡᱮ ᱟᱯᱮ ᱫᱚ ᱵᱮᱫᱷᱚᱨᱚᱢ ᱥᱮ ᱵᱮᱫᱷᱚᱨᱢᱤ ᱠᱟᱱᱟ ᱯᱮ᱾ ᱛᱚ ᱚᱱᱟ ᱪᱷᱟᱹᱴᱭᱟᱹᱨ ᱵᱟᱝ ᱛᱟᱦᱮᱸ ᱞᱮᱱᱠᱷᱟᱱ ᱫᱚ ᱵᱷᱟᱨᱚᱛ ᱥᱚᱨᱠᱟᱨ ᱴᱷᱮᱱ ᱟᱵᱚ ᱫᱚ ᱚᱱᱟ ᱛᱷᱚᱠ ᱨᱮᱜᱮ ᱵᱚᱱ ᱯᱟᱲᱟᱜᱼᱟ ᱡᱮ ᱱᱩᱠᱩᱣᱟᱜ ᱫᱚ ᱫᱷᱚᱨᱚᱢ ᱵᱟᱹᱱᱩᱜᱼᱟ, ᱫᱷᱚᱨᱚᱢ ᱠᱳᱰ ᱵᱟᱹᱱᱩᱜᱼᱟ, ᱛᱚ ᱫᱷᱚᱨᱚᱢ ᱵᱟᱹᱱᱩᱜ ᱛᱟᱠᱚᱣᱟ, ᱢᱟᱱᱮ ᱵᱤᱫᱷᱚᱨᱢᱤ ᱦᱚᱲ ᱫᱚ᱾ ᱟᱫᱚᱛ ᱨᱮᱫᱚ ᱟᱵᱚ ᱫᱚ ᱥᱟᱱᱟᱢᱟᱜ ᱜᱮ ᱫᱷᱚᱨᱚᱢ ᱵᱮᱲᱦᱟᱭ ᱛᱮᱜᱮ ᱵᱚᱱ ᱠᱟᱹᱢᱤᱭᱮᱫᱟ᱾ ᱛᱚ ᱱᱩᱱᱟᱹᱜ ᱠᱤᱪᱷᱩ ᱢᱮᱱᱟᱜᱼᱟ ᱫᱷᱚᱨᱚᱢ ᱵᱮᱲᱦᱟᱭ ᱛᱮ, ᱟᱵᱚᱣᱟᱜ ᱱᱩᱱᱟᱹᱜ ᱠᱤᱪᱷᱩ ᱵᱚᱸᱜᱟ ᱵᱩᱨᱩ ᱥᱟᱶᱛᱮ ᱱᱚᱜᱼᱚᱭ ᱡᱮ ᱟᱵᱚᱣᱟᱜ ᱦᱚᱲ ᱵᱟᱠᱚ ᱥᱟᱦᱚᱵ ᱠᱟᱱᱟ, ᱱᱚᱝᱠᱟ ᱱᱩᱱᱟᱹᱜ ᱦᱚᱲ ᱡᱚᱢᱟᱭᱮᱛ ᱠᱟᱛᱮᱫ ᱟᱵᱚ ᱜᱚᱴᱟ ᱵᱷᱟᱨᱚᱛ ᱨᱮᱱ ᱥᱟᱱᱛᱟᱲ, ᱟᱵᱚᱨᱮᱱ ᱞᱟᱦᱟ ᱫᱤᱱ ᱛᱮᱠᱚ ᱱᱚᱝᱠᱟ ᱠᱚ ᱫᱚᱨᱵᱟᱨ ᱟᱠᱟᱜᱼᱟ᱾ ᱩᱱ ᱫᱚ ᱤᱧ ᱫᱚ ᱠᱚᱞᱮᱡᱽ ᱯᱟᱹᱴᱷᱩᱣᱟᱹ, ᱤᱧ ᱦᱚᱸ ᱚᱱᱟ ᱫᱚᱨᱵᱟᱨ ᱨᱮ ᱥᱮᱴᱮᱨᱚᱜ ᱨᱮᱱᱟᱜ ᱥᱩᱡᱳᱜᱽ ᱤᱧ ᱧᱟᱢ ᱞᱮᱫᱟ᱾ ᱛᱚ ᱚᱱᱠᱟ ᱜᱮ ᱯᱟᱹᱦᱤᱞ ᱠᱷᱚᱱ ᱠᱚ ᱫᱚᱨᱵᱟᱨ ᱟᱹᱜᱩᱭᱮᱫ ᱛᱟᱵᱚᱱᱟ᱾ ᱛᱚ ᱢᱚᱡᱽ ᱜᱮ ᱛᱮᱦᱮᱧ ᱦᱚᱸ ᱟᱵᱚ ᱵᱚᱱ ᱫᱚᱨᱵᱟᱨ ᱮᱫᱟ ᱢᱤᱫᱴᱟᱝ ᱱᱟᱣᱟ ᱟᱱᱟᱴ ᱨᱮ᱾ ᱛᱚ ᱡᱩᱢᱤᱫ ᱜᱮ ᱛᱟᱵᱚᱱ ᱫᱟᱲᱮ᱾ ᱛᱚ ᱱᱚᱣᱟ ᱟᱵᱚᱣᱟᱜ ᱢᱟᱱᱛᱟᱨ, ᱟᱵᱚᱣᱟᱜ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ ᱟᱵᱚ ᱵᱚᱱ ᱞᱟᱦᱟ ᱤᱫᱤ ᱢᱟ᱾ ᱟᱞᱮ ᱡᱚᱠᱷᱚᱱ ᱱᱚᱣᱟ ᱠᱷᱟᱛᱲᱟ ᱨᱮ ᱥᱟᱹᱨᱤ ᱫᱷᱚᱨᱚᱢ ᱥᱮᱵᱟᱭᱟᱵᱚᱱ ᱢᱮᱱᱛᱮ ᱠᱟᱹᱢᱤ ᱞᱮ ᱮᱦᱚᱵ ᱞᱮᱫᱟ, ᱚᱱᱟ ᱛᱟᱭᱚᱢ ᱜᱮ ᱱᱚᱣᱟ ᱠᱳᱰ ᱠᱚᱢᱤᱴᱤ ᱱᱟᱜ ᱠᱷᱟᱱ ᱵᱮᱨᱮᱫ ᱨᱟᱠᱟᱵ ᱞᱮᱱᱟ᱾ ᱛᱚ ᱚᱸᱰᱮ ᱚᱱᱟ ᱤᱸᱫᱽᱯᱩᱨ ᱛᱷᱟᱱᱟ ᱨᱮᱱᱟᱜ ᱠᱩᱨᱩᱥᱛᱷᱩᱞᱤᱭᱟᱹ ᱟᱛᱳ ᱨᱮ ᱵᱚᱸᱜᱟ ᱵᱩᱨᱩ ᱠᱟᱛᱮᱫ ᱟᱞᱮ ᱫᱷᱚᱨᱚᱢ ᱥᱟᱸᱜᱷᱟᱨ ᱟᱛᱳ ᱟᱛᱳ ᱞᱮ ᱚᱰᱚᱠ ᱞᱮᱱᱟ᱾ ᱛᱚ ᱱᱚᱝᱠᱟ ᱯᱚᱨᱤᱥᱛᱷᱤᱛᱤ ᱡᱮ ᱚᱥᱚᱢᱚᱭ ᱨᱮ ᱡᱮᱱᱚ ᱵᱟᱦᱟ ᱵᱚᱸᱜᱟ ᱥᱮᱴᱮᱨᱮᱱ ᱞᱮᱠᱟ ᱢᱤᱫᱴᱟᱝ ᱢᱤᱫᱴᱟᱝ ᱟᱛᱳ ᱞᱮ ᱥᱮᱱᱚᱜ ᱠᱟᱱᱟ᱾ ᱟᱛᱳ ᱨᱮᱱ ᱟᱭᱳ ᱛᱟᱠᱚ, ᱢᱟᱹᱭ ᱛᱟᱠᱚ ᱫᱮᱣᱦᱮ ᱥᱮᱸᱜᱮᱞ ᱞᱚᱴᱟ ᱫᱟᱜ ᱥᱮᱯᱮᱧ ᱠᱟᱛᱮ ᱟᱞᱮ ᱫᱟᱨᱟᱢ ᱠᱚ ᱦᱤᱡᱩᱜ ᱠᱟᱱᱟ᱾ ᱵᱟᱝᱢᱟ ᱫᱷᱚᱨᱚᱢ ᱥᱟᱸᱜᱷᱟᱨ ᱠᱚ ᱦᱮᱡ ᱟᱠᱟᱱᱟ, ᱥᱟᱹᱨᱤ ᱫᱷᱚᱨᱚᱢ ᱡᱟᱦᱮᱨ ᱠᱚ ᱫᱟ, ᱱᱚᱰᱮ ᱥᱟᱹᱜᱩᱱ ᱫᱟ᱾ ᱛᱚ ᱱᱚᱰᱮ ᱮᱠᱫᱚᱢ ᱡᱮᱱᱚ ᱱᱩᱠᱩ ᱵᱚᱸᱜᱟ ᱵᱩᱨᱩ ᱵᱚᱱ ᱢᱟᱱᱚᱛ ᱠᱚᱣᱟ᱾ ᱟᱨ ᱚᱸᱰᱮ ᱚᱱᱮ ᱡᱮ ᱫᱷᱚᱨᱚᱢ ᱨᱮᱱᱟᱜ ᱥᱮᱨᱮᱧ ᱠᱚ ᱠᱤᱪᱷᱩ ᱡᱟᱦᱟᱸ ᱠᱚ ᱥᱮᱨᱮᱧᱚᱜ ᱠᱟᱱ ᱛᱟᱦᱮᱸᱫ, ᱟᱵᱚᱣᱟᱜ ᱫᱚᱵᱚᱱ ᱵᱟᱰᱟᱭᱟ ᱡᱮ ᱟᱵᱚ ᱥᱮᱨᱮᱧ ᱟᱸᱡᱚᱢ ᱛᱮ, ᱵᱤᱱᱛᱤ ᱛᱮ ᱟᱵᱚᱨᱮᱱ ᱵᱚᱸᱜᱟ ᱵᱩᱨᱩ ᱨᱩᱢ ᱠᱟᱛᱮ ᱠᱚ ᱦᱤᱡᱩᱜᱼᱟ᱾ ᱟᱞᱮ ᱟᱛᱳ ᱠᱤ ᱟᱛᱳ ᱞᱮ ᱧᱮᱞ ᱟᱠᱟᱫᱼᱟ, ᱵᱚᱸᱜᱟ ᱵᱩᱨᱩ ᱚᱱᱠᱟ ᱨᱩᱢ ᱠᱟᱛᱮ ᱠᱚ ᱥᱮᱴᱮᱨ ᱟᱠᱟᱱᱟ᱾ ᱟᱨ ᱞᱮ ᱠᱩᱞᱤ ᱟᱠᱟᱫ ᱠᱚᱣᱟ, "ᱜᱚᱸᱥᱟᱭ, ᱚᱠᱚᱭ ᱠᱟᱱᱟ ᱯᱮ?" ᱞᱟᱹᱭ ᱟᱠᱟᱫᱼᱟ ᱠᱚ, ᱟᱵᱚᱨᱮᱱ ᱵᱚᱸᱜᱟ ᱵᱩᱨᱩᱣᱟᱜ ᱧᱩᱛᱩᱢ ᱠᱚ ᱞᱟᱹᱭ ᱟᱠᱟᱫᱼᱟ᱾ ᱟᱞᱮ ᱞᱮ ᱠᱩᱞᱤ ᱟᱠᱟᱫ ᱠᱚᱣᱟ, "ᱜᱚᱸᱥᱟᱭ, ᱱᱚᱜᱼᱚᱭ ᱡᱮ ᱟᱞᱮ ᱡᱟᱦᱟᱸ ᱠᱟᱹᱢᱤ ᱞᱮ ᱛᱟᱲᱟᱢ ᱟᱠᱟᱫᱼᱟ, ᱱᱚᱣᱟ ᱡᱚᱣᱟᱣᱟ ᱥᱮ ᱵᱟᱝᱟ?" ᱨᱩᱢ ᱵᱚᱸᱜᱟ ᱠᱚ ᱢᱮᱱ ᱟᱠᱟᱫᱼᱟ, "ᱦᱮᱸ, ᱚᱵᱚᱥᱥᱚ ᱡᱚᱣᱟᱣᱚᱜ ᱛᱟᱯᱮᱭᱟ, ᱢᱟ ᱞᱟᱦᱟ ᱪᱟᱞᱟᱜ ᱯᱮ᱾" ᱱᱤᱭᱟᱹ ᱢᱟᱱᱛᱟᱨ ᱧᱟᱢ ᱞᱮᱱᱟ, ᱱᱤᱭᱟᱹ ᱠᱟᱛᱷᱟ ᱧᱟᱢ ᱟᱠᱟᱱᱟ᱾ ᱠᱷᱩᱵ ᱢᱤᱫ ᱴᱷᱮᱱ ᱫᱚ ᱵᱟᱝ, ᱟᱹᱰᱤ ᱟᱛᱳ, ᱵᱟᱸᱠᱩᱲᱟ ᱡᱮᱞᱟ ᱨᱮᱱᱟᱜ ᱟᱹᱰᱤ ᱟᱛᱳ ᱥᱟᱸᱜᱷᱟᱨ ᱠᱟᱛᱮ ᱴᱷᱤᱠ ᱱᱚᱝᱠᱟ ᱜᱮ ᱨᱩᱢ ᱵᱚᱸᱜᱟ ᱠᱚ ᱱᱚᱣᱟ ᱟᱛᱳ ᱨᱮᱱ ᱠᱚ ᱞᱟᱹᱭ ᱟᱠᱟᱫᱼᱟ᱾ ᱛᱚ ᱟᱯᱱᱟᱨ ᱦᱚᱸ ᱚᱱᱠᱟ ᱜᱮ ᱨᱩᱢᱚᱜ ᱦᱩᱭᱩᱜᱼᱟ᱾ ᱟᱯᱱᱟᱨ ᱦᱚᱸ ᱤᱱᱟᱹ ᱠᱟᱛᱷᱟ ᱞᱟᱹᱭ ᱮᱫᱟᱵᱚᱱ ᱡᱮ ᱢᱟ ᱫᱮ ᱡᱩᱢᱤᱫᱚᱜᱼᱟ ᱵᱚᱱ᱾ ᱟᱨ ᱱᱤᱛᱚᱜ ᱫᱚ ᱯᱚᱪᱷᱤᱢ ᱵᱟᱝᱞᱟ ᱨᱮᱫᱚ ᱱᱚᱣᱟ ᱵᱚᱱ ᱢᱤᱫᱴᱟᱝ ᱵᱚᱱ ᱢᱟᱱᱱᱚᱛᱟ ᱵᱚᱱ ᱟᱹᱫᱟᱹᱭ ᱠᱟᱫᱟ᱾ ᱪᱚᱞᱚ ᱵᱚᱱ ᱱᱤᱛ ᱫᱚ ᱵᱷᱟᱨᱚᱛ ᱥᱚᱨᱠᱟᱨ ᱴᱷᱮᱱ ᱫᱚᱨᱵᱟᱨ, ᱟᱨ ᱚᱱᱟ ᱞᱟᱹᱜᱤᱫ ᱛᱮ ᱫᱮ ᱢᱟ ᱜᱚᱴᱟ ᱵᱷᱟᱨᱚᱛ ᱫᱤᱥᱚᱢ ᱨᱮᱱ ᱥᱟᱱᱛᱟᱲ ᱵᱚᱭᱦᱟ ᱠᱚ, ᱥᱟᱹᱨᱤ ᱫᱷᱚᱨᱚᱢ ᱰᱟᱦᱟᱨ ᱨᱮᱱ ᱛᱟᱲᱟᱢ ᱠᱚ, ᱟᱭᱳ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ ᱡᱩᱢᱤᱫ ᱠᱟᱛᱮ ᱱᱤᱛ ᱫᱚ ᱵᱷᱟᱨᱚᱛ ᱥᱚᱨᱠᱟᱨ ᱴᱷᱮᱱ ᱱᱚᱣᱟ ᱥᱟᱹᱨᱤ ᱫᱷᱚᱨᱚᱢ ᱨᱮᱱᱟᱜ ᱫᱟᱹᱵᱤ ᱵᱚᱱ ᱫᱚᱦᱚᱭᱟ ᱟᱨ ᱥᱟᱹᱨᱤ ᱫᱷᱚᱨᱚᱢ ᱵᱚᱱ ᱟᱹᱫᱟᱹᱭᱟ᱾ ᱟᱵᱚᱣᱟᱜ ᱫᱷᱚᱨᱚᱢ ᱨᱮᱱᱟᱜ ᱩᱯᱨᱩᱢ ᱵᱷᱟᱨᱚᱛ ᱫᱤᱥᱚᱢ ᱨᱮ ᱛᱚᱛᱷᱟ ᱜᱚᱴᱟ ᱵᱷᱟᱨᱚᱛ, ᱜᱚᱴᱟ ᱫᱷᱟᱹᱨᱛᱤ ᱨᱮ ᱡᱮᱜᱮᱛ ᱡᱟᱠᱟᱛ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱯᱟᱥᱱᱟᱣᱟ᱾ ᱥᱟᱹᱨᱤ ᱫᱷᱚᱨᱚᱢ ᱨᱮᱱᱟᱜ ᱪᱚᱨᱪᱟ, ᱥᱟᱹᱨᱤ ᱫᱷᱚᱨᱚᱢ ᱨᱮᱱᱟᱜ ᱱᱮᱢᱟᱪᱟᱨ, ᱥᱟᱹᱨᱤ ᱫᱷᱚᱨᱚᱢ ᱨᱮᱱᱟᱜ ᱵᱤᱱᱛᱤ ᱵᱟᱠᱷᱮᱲ, ᱥᱟᱱᱟᱢᱟᱜ ᱱᱚᱣᱟ ᱵᱷᱤᱛᱨᱤ ᱨᱮ ᱡᱟᱦᱟᱸ ᱢᱚᱡᱽ ᱡᱤᱱᱤᱥ ᱢᱮᱱᱟᱜᱼᱟ, ᱡᱟᱦᱟᱸ ᱡᱟᱹᱛᱤ ᱡᱤᱭᱟᱹᱲ ᱨᱮᱱᱟᱜ, ᱢᱟᱹᱱᱢᱤ ᱡᱤᱭᱟᱹᱲ ᱨᱮᱱᱟᱜ, ᱢᱟᱹᱱᱢᱤ ᱠᱚ, ᱥᱟᱱᱟᱢ ᱢᱟᱱᱣᱟ ᱠᱚ ᱥᱟᱱᱛᱤ ᱮᱢ ᱨᱮᱱᱟᱜ ᱡᱟᱦᱟᱸ ᱵᱟᱨᱛᱟ ᱢᱮᱱᱟᱜ ᱟᱠᱟᱫᱟ, ᱚᱱᱟ ᱟᱵᱚ ᱵᱚᱱ ᱯᱟᱥᱱᱟᱣᱟ᱾ ᱱᱤᱭᱟᱹ ᱠᱚ ᱞᱟᱹᱭ ᱠᱟᱛᱮ ᱜᱮ ᱟᱭᱳ ᱠᱚ, ᱵᱟᱵᱟ ᱠᱚ, ᱯᱮᱲᱟ ᱠᱚ, ᱥᱟᱱᱟᱢ ᱠᱚ ᱟᱹᱰᱤ ᱟᱹᱰᱤ ᱢᱟᱱᱚᱛ ᱡᱚᱦᱟᱨ ᱫᱩᱞᱟᱹᱲ ᱠᱟᱛᱮ ᱤᱧᱟᱹᱝ ᱱᱚᱣᱟ ᱠᱷᱟᱴᱚ ᱢᱟᱪᱷᱟ ᱜᱟᱞᱢᱟᱨᱟᱣ ᱫᱚ ᱱᱚᱰᱮ ᱜᱮ᱾ ᱢᱟ ᱡᱚᱦᱟᱨ᱾ Thank you very much visits again. Do support with your valuable opinion, like and subscribe. সারি ধরম হচ্ছে সাঁওতালদের ধর্ম। সারি শব্দেরও সাঁওতালি ভাষায় অর্থ আছে এবং সেই সারি ধরমটা সিন্স টাইম ইমেমোরিয়াল সাঁওতাল জাতিরা পালন করে আসছে। সে নেপাল, বাংলা Welcome back to Santhali Thought. এখানে বলুন, একটা শিশু জন্মালে তার নিম দাগ মান্ডি হয়। মানে নিম পাতাটা আতপ চালের পায়েসের মধ্যে গুলিয়ে খাইয়ে দেওয়া হয়, একটা রিচুয়ালস আছে। ওদেরকে তাদের ছেলে বা মেয়ে হলে সে তার দাদু বা দিদিমার নাম তাকে দেওয়া হয়, যেটাকে দেব নাম বলা হয়, ᱵᱚᱸᱜᱟ ᱧᱩᱛᱩᱢ᱾ এটা সারি ধর্মের নিয়ম। এবার একটা বাচ্চাকে আবার যে ওই নামকরণ যখন করা হচ্ছে, সেটাকে বলা হচ্ছে ছেটিয়ার। সেই ছেটিয়ারটা যদি না করা হয়, বিয়ে হওয়ার সময় ছেলে মেয়েদের গায়ে হলুদ দেওয়া যায় না। এই যে একটা সিস্টেম, এই যে একটা কম্প্যাক্ট রিচুয়ালস, এটা অন্য ধর্মে নেই। এবার কিছু লোক এই সিস্টেমটাকে বন্ধ করে দিতে বলছে। আমি বলবো, যারা এইরকম পুরনো চিন্তাভাবনা বলে এইরকম আমাদের একটা গোল্ডেন রিচুয়ালস, যেখানে বলা হয় ওল্ড is gold, যে জিনিস যত পুরনো হয় তার দামটা তত বেশি বাড়ে। আপনারা দেখবেন এন্টিক ভ্যালু কেন অত বাড়ে। আপনি পুরনো সে 100 বছর আগেকার কয়েন আপনি দিন, সেটা 1000 টাকার বিক্রি হবে 1 টাকার কয়েন। কেন? That is old is gold. সে একইভাবে সাঁওতাল জাতিটা প্রাচীনকাল থেকে আছে বলে আজকে অধ্যাপক স্টিফেন ফাঙ্ক পর্যন্ত বলেছেন, The History of Man and His Origin বইয়ে বলেছেন যে religion of the Santals is one of the oldest religion of the world. ᱫᱷᱟᱹᱨᱛᱤ ᱨᱮᱱᱟᱜ ᱡᱷᱚᱛᱚ ᱠᱷᱚᱱ ᱢᱤᱫᱴᱟᱝ ᱢᱟᱨᱮ ᱫᱷᱚᱨᱚᱢ ᱢᱮᱱᱛᱮ ᱞᱟᱹᱭ ᱠᱟᱫᱟᱭ᱾ ওখানে উনি বলেছেন, সব থেকে প্রাচীন ধর্ম যদি আমরা খুঁজতে যাই, লিখিত রেকর্ড যদি নাও পাই, আমাদের যেতে হবে শ্রুতিতে। ᱥᱨᱩᱛᱤ ᱢᱟᱱᱮ ᱵᱤᱱᱛᱤ ᱵᱟᱠᱷᱮᱲ, ᱱᱚᱜᱼᱚ ᱱᱚᱣᱟ ᱠᱚ᱾ ᱛᱚ ᱵᱤᱱᱛᱤ ᱵᱟᱠᱷᱮᱲ ᱠᱷᱚᱱ ᱩᱱᱤ ᱪᱮᱫ ᱮ ᱧᱟᱢ ᱠᱮᱫᱟ? ᱩᱱᱤ ᱥᱩᱱᱫᱚᱨᱵᱷᱟᱵᱮ ᱵᱚᱞᱮᱪᱷᱮᱱ, prior to present agriculture civilization, there exist food gathering civilization. খাদ্য সংগ্রহ করে রাখার যে সভ্যতা, যতদিন না খাদ্যগুলো পচে যাচ্ছে, নষ্ট হচ্ছে, ততদিন ওটা খাবে। তারপর আবার নতুন করে পশু মারবে, ফলমূল জোগাড় করে রাখবে, তারপরে ওরা খাবে। That is called food gathering civilization. তারপর থেকে যখন রিপ্রোডাকশন শুরু হলো, কৃষি সভ্যতা, চাষ করে খাওয়া, রিসাইক্লিং যেটা হচ্ছে, ফুড রিসাইক্লিং, এইটুকু ধান আমরা আজকে রোপণ করলাম, কয়েক মাস পরে সেখান থেকে আবার ধান এতগুলো হয়ে গেল। এই যে production system, that is through agriculture আমরা এটা পাচ্ছি, সেটাও গবেষকরা বলছে সাঁওতাল জাতির কাছ থেকে এসছে। সাঁওতাল জাতির ধর্মগ্রন্থ জমসিম বিনতিতে এটা আছে, কিভাবে আমরা চাষবাস করি। অন্য ধর্মগ্রন্থে এই কাজগুলো আমরা দেখতে পাই না। সেই জন্য প্রফেসর স্টিফেন ফাং বলে দিয়েছেন যে any religion which has close contact with agriculture have to be treated as one of the oldest religion of the world. ᱫᱷᱟᱹᱨᱛᱤ ᱨᱮᱱᱟᱜ ᱚᱱᱟ ᱢᱟᱨᱮ ᱫᱷᱚᱨᱚᱢ ᱫᱚ ᱚᱱᱟ ᱜᱮᱠᱚ ᱞᱟᱹᱭᱟ, ᱡᱟᱦᱟᱸ ᱫᱚ ᱪᱟᱥᱵᱟᱥ ᱥᱟᱶ ᱡᱚᱯᱲᱟᱣ ᱢᱮᱱᱟᱜᱼᱟ᱾ ᱛᱚ ᱟᱵᱚᱣᱟᱜ ᱛᱚ ᱡᱷᱚᱛᱚ ᱜᱮ ᱢᱮᱱᱟᱜ ᱛᱟᱵᱚᱱᱟ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ, ᱱᱚᱜᱼᱚ ᱱᱚᱝᱠᱟᱱᱟᱜ ᱟᱭᱢᱟ ᱜᱚᱴᱟᱝ ᱵᱚᱸᱜᱟ ᱵᱩᱨᱩ ᱢᱮᱱᱟᱜ ᱛᱟᱵᱚᱱᱟ᱾ ᱚᱱᱟ ᱦᱚᱛᱮᱡ ᱛᱮᱜᱮ ᱱᱚᱣᱟ ᱫᱚ ᱢᱟᱨᱮ ᱫᱷᱚᱨᱚᱢ᱾ ᱟᱨ ᱛᱮᱦᱮᱧ ᱚᱱᱟ ᱢᱟᱨᱮ ᱥᱤᱥᱴᱮᱢ ᱵᱟᱹᱜᱤ ᱡᱟᱦᱟᱸᱭ ᱢᱮᱛᱟ ᱵᱚᱱ ᱠᱟᱱᱟᱭ, ᱩᱱᱤ ᱫᱚ ᱢᱟᱹᱱᱢᱤ ᱛᱚᱭ ᱵᱟᱝ ᱠᱟᱱ ᱜᱮᱭᱟ, ᱥᱟᱱᱛᱟᱲᱟᱜ ᱵᱷᱟᱜᱮ ᱦᱚᱸ ᱵᱟᱭ ᱠᱷᱚᱡᱟ᱾ ᱟᱫᱚ ᱦᱚᱸᱜᱼᱚ ᱱᱚᱝᱠᱟᱱ ᱦᱚᱲᱟᱜ ᱜᱚᱭᱚᱱ ᱛᱮ ᱡᱟᱦᱟᱸᱭ ᱠᱚ ᱪᱟᱞᱟᱜᱼᱟ, ᱤᱧ ᱫᱩᱧ ᱢᱮᱱᱟ ᱩᱱᱠᱩ ᱦᱚᱸ একই দোষে দুষ্ট। সেই জন্যে আমার এখানে অ্যাপিল, এই যে আজকে আন্তর্জাতিক সম্মেলনে আমাদের যত কম সংখ্যক লোকেই আসুক, আজকে যারা এখানে উপস্থিত হয়েছে তারা প্রত্যেকেই they are very serious audience as well as very serious future leaders. কারণ merit of a religion never depends upon its number of followers, it depends upon the merit. ᱡᱮ ᱢᱮᱨᱤᱴ-ᱴᱟ ᱮᱠᱷᱚᱱᱳ ᱪᱚᱞᱮ ᱟᱥᱪᱮ, ᱟᱵᱚ ᱱᱤᱛ ᱠᱷᱚᱱ ᱜᱮ ᱟᱵᱚ ᱵᱚᱱ ᱢᱟᱱᱟᱣ ᱟᱹᱜᱩ ᱠᱟᱫᱟ, ᱥᱮᱫᱟᱭ ᱠᱷᱚᱱ ᱵᱚᱱ ᱢᱟᱱᱟᱣ ᱟᱹᱜᱩᱭᱮᱫᱟ, ᱱᱤᱛ ᱦᱚᱸᱵᱚᱱ ᱢᱟᱱᱟᱣᱮᱫ ᱜᱮᱭᱟ᱾ ᱛᱚ ᱦᱚᱸᱜᱼᱚ ᱱᱚᱣᱟ ᱵᱚᱸᱜᱟ ᱵᱩᱨᱩ ᱠᱚ ᱟᱵᱚ ᱞᱟᱹᱲᱦᱟᱹᱭ ᱠᱟᱛᱮ ᱛᱮᱦᱮᱧ ᱱᱚᱰᱮ ᱵᱚᱱ ᱟᱹᱜᱩ ᱠᱟᱫᱟ᱾ আমরা লড়াইয়ের মাধ্যমে আজকে এই জায়গায় এসেছি। আজকে সাঁওতালি ভাষা লড়াইয়ের মাধ্যমে দেশের অন্যতম জাতীয় ভাষার মর্যাদা অর্জন করে সাঁওতালি ভাষা প্রাথমিক থেকে বিশ্ববিদ্যালয় স্তর পর্যন্ত পড়ানো হচ্ছে বিষয় হিসেবে এবং মাধ্যম হিসেবেও। ভারতবর্ষে একমাত্র সাঁওতালি হচ্ছে একমাত্র আদিবাসী ভাষা, যেটা শিক্ষার মাধ্যম হিসেবে আজকে ভারতবর্ষে শুরু হয়েছে। তো সেই একইভাবে সারি ধর্ম হচ্ছে একমাত্র ধর্ম আদিবাসীদের, যেটা বিধানসভায় অনুমোদিত হয়েছে। তার মানে কি? পশ্চিমবঙ্গের একটা গুরুত্বপূর্ণ ধর্ম হিসেবে এটাকে মেনে নেওয়া হয়েছে। এবার সারনা যেটাকে বলা হচ্ছে, সেটা অন্যান্য আদিবাসীদের, কিন্তু তাদের দেবদেবী আলাদা। সারি ধর্ম যারা ফলো করে, তাদের পরিষ্কার পরিচ্ছন্ন ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, এটা হচ্ছে principal god and goddess, along with some personal god and goddess. আমাদের পূজা অর্চনা, রীতিনীতি সব কিছু এক। বিয়ের সময় যে গানটা হয়, ভারতবর্ষের সমস্ত জায়গায় সাঁওতাল সম্প্রদায় একই গান করেন। এই বিষয়গুলো আমরা সবই জানি। তার সত্ত্বেও সরকার আগে কোড দেয়নি। সেই জন্য আমরা এখন দাবি করেছি যে সিটিজেনশিপ অ্যামেন্ডমেন্ট অ্যাক্ট 2019-এ যে ছটি ধর্মের নাম বলা আছে ওখানে, হিন্দু, খ্রিস্টান, বৌদ্ধ, জৈন, শিখ আর পার্সিয়ান। তা এই ছটি ধর্মের লোক প্রতিবেশী রাষ্ট্রে যদি কোনোভাবে অত্যাচারিত হয়, তখন তারা ভারতবর্ষে নাগরিকত্বের জন্য আবেদন করতে পারেন। And their application may be accepted and they will get the status of citizen of India. তা সেই স্ট্যাটাস যাতে ভারতবর্ষের বাইরে বসবাসকারী সাঁওতাল ভাই বোনেরাও পায়, সেই জন্যে আমরা সারি ধরম কোড কমিটির থেকে এবং আসেকা ওয়েস্ট বেঙ্গলের থেকে আমরা repeatedly Government of India, Government of West Bengal-কে আমরা চিঠি দিয়ে চলেছি। আমরা আন্দোলন করছি, let Sari Dharam be included in the Citizenship Amendment Act। কারণ আমরা জানি সিটিজেনশিপ অ্যামেন্ডমেন্ট অ্যাক্ট প্রমাণ করে দিচ্ছে ধর্ম নাগরিকত্ব প্রমাণের একটা অন্যতম উপাদান, the most important factor to determine your citizenship। এখানে আমরা যেটা দেখতে পাচ্ছি, এখানে আমাদের লড়াই হচ্ছে। আজকে কুড়মি মাহাতোরা অনেক আন্দোলন করছে আদিবাসী হবে বলে, কিন্তু সরকার যে পরিষ্কার যে নীতি আছে, সেখানে তো ওরা ঢুকতে পারবে না। এখানে তো সারি ধরমটা এসে দাঁড়িয়ে যাচ্ছে। যে পাঁচখানা ক্রাইটেরিয়া দেওয়া আছে গভর্নমেন্ট অফ ইন্ডিয়ার, আমরা কালচারাল রিসার্চ ইনস্টিটিউটকেও চিঠিটা দিয়েছি, পরশুদিন আমরা শুনিয়েছি, গতকাল আমি পড়ে শুনিয়েছি, আজকেও আবার আমি পড়ে শোনাচ্ছি। সেটা হচ্ছে কি বলেছে, We are aware of the fact that the main criteria adopted for specifying communities as the Scheduled Tribe include traditional occupation of a definite geographical areas, that is geographical isolation. Number 2, distinctive culture, which includes whole spectrum of tribal way of life, that is language, custom, traditions, religious belief, crafts, arts, etc. Number 3, primitive traits depicting occupational pattern, economy, etc., and shyness of contact with the communities at large. Number 5, lack of educational and techno-economical development. এটা আমি অনেকবার ব্যাখ্যা করে বলেছি এবং এটা বলতেই হবে, আমার মতো আপনাদেরকেও বলতে হবে, আমাদের ফেলো ব্রাদার্সকে সেটা শেখাতে হবে। এই জিনিস কোনোটাই কোয়ালিফাই করছে না। আলাদা কোনো ভাষা, আলাদা কোনো ট্রেডিশন, আলাদা কোনো ধর্মীয় বিশ্বাস কিছুই ওদের নেই। ওরা ব্রাহ্মণদের দিয়ে কাজ করেন তাদের সমস্ত সামাজিক এবং ধর্মীয় কাজ। তাহলে কি করে সে আদিবাসী দাবিটা সে প্রমাণ করবে? তাদের নিজস্ব কোনো ট্রেডিশনস বা নিজস্ব কোনো কাস্টম, সোশ্যাল কাস্টমস নেই, ওদের নিজস্ব কোনো লিপি নেই। কুড়মালি ভাষা বলে, but it has no script and it has no literature. যেমন সাঁওতালি ভাষা, সাহিত্য, সংস্কৃতি আছে, সাঁওতালি ভাষায় ডিপার্টমেন্ট অফ সাঁওতালি ল্যাঙ্গুয়েজ আছে কলেজ বিশ্ববিদ্যালয়ে, আকাশবাণীতে সাঁওতালি আখড়া আছে, দূরদর্শনে সাঁওতালি আখড়া আছে, সাঁওতালি ভাষাটা আছে। এবং সাঁওতাল বিদ্রোহ বলে একটা বিদ্রোহ হয়েছিল, অনেকগুলো বিদ্রোহ হয়েছে, সাঁওতাল জাতি যেখানে লিড নিয়েছে। তাহলে এই যে বিষয়গুলো সাঁওতাল জাতিসত্তাকে রক্ষা করেছে, ধর্ম আমাদের তার মধ্যে একটা গুরুত্বপূর্ণ বিষয়, তো সেই ধর্মের জন্য আমরা কোড চাইছি। আর আজকে যদি কেউ বলে এটা পুরনো হদিস, তোমরা ছেড়ে দাও, আর কিছু লোক তার পেছনে যে বাঁদরের মতো লাফাতে লাফাতে যায়, তাদেরকে কি মানুষ গণ্য করব আমরা? কখনোই নয়। অন্তত যার বুদ্ধি আছে, বিবেক আছে, বিবেচনা আছে, পরিষ্কার পরিচ্ছন্ন দৃষ্টিভঙ্গি আছে, সে অন্তত সেই জিনিসগুলোকে মানবেন না। তো যাই হোক, আজকে আমি এই জন্য বলছি, লড়াইটা আমাদের বাইরের সাথে যেমন ভেতরেও আমাদের লড়াইটা আছে। আমাদের সংস্কৃতিটা, যারা আজকে অর্কেস্ট্রা ব্যবহার করছেন, যারা আজকে ছাপল ছাপল সঙ্গীত চর্চা করছেন, সেগুলো আমাদের সঙ্গীত নয়। আমাদের নাচের ঐতিহ্য কোথায়? টামাক তুমদা যারা বাজাবে আর মেয়েরা নাচ করবে। টামাক তুমদা বসে বসে বাজানোটা নয়, এটা আমাদের সংস্কৃতি নয়। কেন বসে বসে টামাক তুমদা বাজাবে? টামাক তুমদা বাজাবে মাদারিয়া আখড়াতে, মেয়েরা নাচ করবে। আর যে গান করবে আলাদাভাবে সে বাইরে দাঁড়িয়ে গান করবে, ব্যাকগ্রাউন্ড সিঙ্গার হিসেবে গান করতেই পারে। কিন্তু আমরা যদি দেখি যারা বাজাচ্ছে তারা বসে বসে, তাদের তো আর বাত রোগ নয়, তাদের তো হ্যান্ডিক্যাপ অবস্থা নয় যে টামাক তুমদা নিয়ে ওরা লাফাতে পারবে না, যেতে পারবে না। এইগুলো আপনারা ভাববেন। যারা সংস্কৃতি নিয়ে চর্চা করছেন, you should not distort our traditions. নাচ গানের যে আমাদের নিজস্ব ঐতিহ্য আছে, সেগুলোকে ভাঙবেন না। আমরা কিছু কিছু জায়গায় লক্ষ্য করছি, এখন অন্যান্য বাঙালি কালচার মতো হয়ে গেছে, যারা বাজাচ্ছে তারা বসে বসে অলস লোকের মতো এক সাইডে বসে টামাক তুমদা বাজাচ্ছে। সেটা কেন রে ভাই? মেয়েরা যখন নাচ করতে পারে, তুমি বাজাতে পারবে না দাঁড়িয়ে? তুমি দাঁড়িয়ে বাজাবে, না হলে তুমি আর্টিস্টই নও। আর একজন বেচারা কষ্ট করে সারাক্ষণ বাঁদরের মতো লাফিয়ে যাচ্ছে মাঝখান দিয়ে, এটা আমাদের সংস্কৃতি নয়। আমাদের সংস্কৃতি হচ্ছে ᱦᱟᱲᱟᱢ ᱠᱟᱲᱟᱭ ᱦᱚᱠᱠᱟ ᱞᱮᱠᱷᱟᱱ ᱡᱷᱟᱱᱴᱤ ᱦᱤᱞᱟᱹᱜᱼᱟ᱾ ᱴᱟᱢᱟᱠ ᱛᱩᱢᱫᱟᱜ ᱡᱚᱠᱷᱚᱱ ᱢᱟᱹᱫᱟᱹᱲᱤᱭᱟᱹ ᱠᱚ ᱨᱩᱭᱟ, ᱮᱱᱮᱡ ᱟᱠᱚ ᱠᱩᱲᱤ ᱦᱚᱯᱚᱱ ᱠᱚ᱾ ᱱᱚᱣᱟ ᱜᱮ ᱠᱟᱱᱟ ᱥᱚᱝᱥᱠᱨᱤᱛᱤ᱾ দলবৃত্ত নৃত্য হচ্ছে সাঁওতালি সংস্কৃতির অন্যতম প্রধান একটা উপাদান। সে দলবৃত্ত নৃত্যকে একক নৃত্য বা একক একটা শিল্প হিসেবে প্রমাণ করার চেষ্টার কোনো দরকার নেই। আমাদের নিজস্ব ট্রেডিশনগুলোকে আপনারা বাঁচিয়ে রাখুন। Classical language, classical culture only can save your identity। যেটা সবথেকে সর্বোৎকৃষ্ট, সেগুলো আমাদের বাঁচিয়ে রাখতে হবে। আমাদের ট্রেডিশনাল সুরে গান করতে হবে। আমাদের বাহা, সরহায়, দং, লাগড়ে, দাঁসাই, সাড়পা, এই যে এতগুলো গানের সুর, এগুলো যদি হারিয়ে যায়, আমরাও কিন্তু সাঁওতাল অস্তিত্বটাকে হারিয়ে ফেলবো। পণ্ডিত রঘুনাথ মুর্মু ঠিক যে কথাই বলেছেন, "ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾" উনি কি বলেছেন? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾ যেটা বাংলা কাব্যরূপ আমি দিয়েছি 1993 সালে। আছে তোমার বর্ণমালা, আছে তোমার ভাষা, আছে তোমার ধর্ম, জীবনের এই আশা। হারিয়ে গেলে ভাষা তোমার, হারিয়ে গেলে বর্ণ, নিজেই তুমি হারিয়ে যাবে, হারিয়ে গেলে ধর্ম। এটা শুধু সাঁওতাল জাতি নয়, বিশ্বের সমস্ত মাতৃভাষাপ্রেমী মানুষের কাছে একটা বাণী। আমি আরেকবার বলছি, আছে তোমার বর্ণমালা, আছে তোমার ভাষা, আছে তোমার ধর্ম, জীবনেরই আশা। হারিয়ে গেলে ভাষা তোমার, হারিয়ে গেলে বর্ণ, নিজেই তুমি হারিয়ে যাবে, হারিয়ে গেলে ধর্ম। পণ্ডিত রঘুনাথ মুর্মু বলেছেন, "You have your speech, you have your script, your religion exists as you too. If you lose your script, if you lose your script, you will be lost as your religion too." তা এই কথাটা তো শুধু সাঁওতাল জাতির জন্য নয়, বিশ্বের যে কোনো মানুষের অস্তিত্ব রক্ষার একটা বাণী। তা সেই অস্তিত্ব রক্ষার কাজে আজকে সারি ধরম কোড কমিটি লড়াই করছে। আর আমাদের দুর্গাপুর এই যে বি জোন 16 আনা জাহের কমিটি যে কাজটা করছে লোকাল অর্গানাইজার হিসেবে, তাদেরকেও আমি ধন্যবাদ জানাবো। এইরকম একটা কঠিন পরিস্থিতিতে এমন একটা অনুষ্ঠান ওনারা অর্গানাইজ করতে পেরেছেন এবং আমরা আরও খুশি হব এটা আরও বারে বারে বিভিন্ন জায়গায় আমরা যাতে এটাকে প্রচার করতে পারি। আমরা অত্যন্ত খুশি যে সুদূর নেপাল থেকে, বাংলাদেশ থেকে আমাদের প্রতিনিধি এখানে এসে এই অনুষ্ঠানে অংশগ্রহণ করে গেছেন এবং ওনারা অঙ্গীকার করে গেছেন নেপাল বাংলাদেশেও সারি ধরমের সভা করবেন। কারণ যেটা সত্য সেটাকে অস্বীকার করে লাভ নেই। সারি ধরমের বাইরে সাঁওতাল জাতির অন্য কোনো ধর্ম নেই। সেই জন্যে আমি বলছি, আজকে আমরা এই অঙ্গীকার নিয়ে, আজকে এই অন্তিম লগ্নে এই প্রতিজ্ঞা করব যে আমরা আমাদের নিজস্ব জায়গায় ফিরে গিয়ে আমাদের ধর্মটাকে আমরা তুলে ধরব। কারণ ধর্মটা মানুষের শিক্ষার প্রাথমিক একটা অবস্থা। Religion is the earliest form of education. যখন আধুনিক শিক্ষা শুরুই হয়নি, তখন ধর্মীয় শিক্ষার মাধ্যমে মানুষ জাতিকে শিক্ষিত করে তোলা হয়েছে। সেই জন্যেই আমি অনুরোধ রাখছি সবার কাছে যে আপনারাও আবার প্রত্যেকেই নিজের নিজের জায়গায় গিয়ে সভা সমিতি করুন, সেমিনার ডাকুন, বড় সমাবেশ করুন, সাঁওতাল জাতিকে জাগিয়ে রাখুন। প্রত্যেকটা আদিবাসী যদি নিজস্ব ধর্ম চর্চা করে যান, তাহলেই আদিবাসীরা বাঁচবে। নাহলে সব কটাকে একটা জায়গায় ঢেলে ফেলে দিলে, আদিবাসী ধর্ম বা সারনা ধর্ম বললে একটা কেওস তৈরি হবে, বিশৃঙ্খলা তৈরি হবে। একটা আদিবাসী ধর্ম, সমস্ত 720টা সরকার স্বীকৃত ভারতের আদিবাসী যদি একটা ধর্ম নিয়ে চলে, তাহলে ওদের দেবদেবী কে হবে? মারাং বুরু, জাহের এরা, ধর্মেশ না সারনা মাইয়া, না গোন্ডি দেবী, না ভিল দেব, কে? কারণ ভারতবর্ষে গোন্ড, ভিল, সাঁওতাল, মুন্ডা, হো, খাড়িয়া থেকে শুরু করে 720টা আদিবাসীকে ভারত সরকার শিডিউল ট্রাইব হিসেবে ঘোষণা করেছে এবং তাদের অনেক ভাষা, তাদের অনেক আচার আচরণ, ধর্ম, সেগুলোকে প্রত্যেকটা পৃথকভাবে স্বীকৃতি দেওয়া উচিত। অন্যথায় একটা ধর্মে তাদের আনলে একটা সামাজিক বিশৃঙ্খলা তৈরি হবে। আর এটা আমরা ভালো করেই জানি, প্রত্যেকটা আদিবাসী নিজস্ব ধর্মাচরণ করার অধিকারটা সংবিধানের আর্টিকেল 25 দ্বারা স্বীকৃত। আর্টিকেল 26 দ্বারা নিজস্ব ধর্ম প্রতিষ্ঠান তৈরি করার অধিকার ওরা পেয়েছে এবং আর্টিকেল 27, 28 দ্বারা নিজস্ব ধর্ম প্রচার করার অধিকার পেয়েছে। এবং আমাদের সংবিধানের প্রিএম্বেল, প্রস্তাবনাতে পরিষ্কার লেখা আছে, liberty of thought, expression, belief and worship. তাহলে এই অধিকারগুলো আমরা নিজের থেকে কেন ছেড়ে দেব? এটা প্রত্যেক নাগরিকের অধিকার। সুতরাং আমাদের লড়াইটা জারি থাকবে, আমাদের লড়াইটা এগিয়ে নিয়ে যেতে হবে। নিজস্ব ধর্মাচরণ করার মাধ্যমে আমাদের লড়াইটাকে আমরা এগিয়ে নিয়ে যেতে পারবো। আজকে প্রত্যেকটা গ্রামে, সাঁওতাল জাতির গ্রামে যে জাহের থাকে, সেখানে পুজো হয়। নায়কে, গোডেৎ, জগমাঝি, লেড বাই মাঝি, এই সিস্টেমটা আছে। এগুলো যেন ধ্বংস না হয়, নষ্ট না হয়, সেদিকে নজর রাখতে হবে। আর দেখবেন, যারা আমাদের ভেতর থেকে শত্রুতা করে যাচ্ছেন, বিভিন্ন আমাদের এই ধর্মীয় বিরোধী বা আমাদের সমাজ সংস্কৃতির বিরোধী কাজ করে যাচ্ছেন, সেই সব লোক সম্পর্কে আপনারা সাবধান থাকবেন। কারণ সতর্ক সবসময় থাকতে হবে, কারণ শত্রু বাইরেও আছে, ভেতরেও আছে, কাজে আমাদের সাবধান থাকতে হবে। যাই হোক, আজকে আমাদের অন্যান্য বক্তারা আছেন। আমি আজকে আমাদের এই উদ্বোধনী ভাষণে এইটুকুই বললাম। আমি এই বাণীটাই দিতে চাইছি যে লড়াইটা আমাদের চলতে থাকবে। লড়াইয়ের গ্রাউন্ড বা লড়াইয়ের মানে মাঠ থেকে সরে গেলে কিন্তু আমরা হেরে যাব। সুতরাং যে লড়াই করতে থাকে, সে কোনোদিন হারে না। একটা কবিতাতে আছে, "कोशिश करने वाले का हार कभी नहीं होता है।" ᱡᱮ ᱪᱮᱥᱴᱟ ᱠᱚᱨᱮ ᱡᱟᱭ, ᱡᱟᱦᱟᱸᱭ ᱞᱟᱹᱲᱦᱟᱹᱭ ᱟᱠᱟᱭ ᱛᱟᱦᱮᱱᱟ, ᱩᱱᱤ ᱫᱚ ᱠᱤᱱᱛᱩ ᱡᱤᱛᱠᱟᱹᱨᱚᱜ ᱜᱮᱭᱟ᱾ ᱱᱚᱣᱟ ᱜᱮ ᱠᱟᱛᱷᱟ᱾ ᱚᱱᱟᱛᱮ ᱟᱵᱚ ᱦᱚᱸᱵᱚᱱ ᱡᱤᱛᱠᱟᱹᱨᱚᱜ ᱜᱮᱭᱟ᱾ ᱛᱮᱦᱮᱧ ᱠᱳᱞᱠᱟᱛᱟ ᱨᱮ ᱥᱮᱢᱤᱯᱷᱟᱭᱱᱟᱞ ᱵᱚᱱ ᱫᱟᱲᱮ ᱠᱟᱱᱟ, ᱥᱟᱱᱛᱟᱲᱤ ᱥᱟᱹᱨᱤ ᱫᱷᱚᱨᱚᱢ ᱨᱮᱱᱟᱜ ᱵᱤᱞ ᱵᱚᱱ ᱯᱟᱥ ᱦᱚᱪᱚ ᱠᱟᱫᱟ᱾ ᱯᱷᱟᱭᱱᱮᱞ ᱠᱷᱮᱞᱟ ᱫᱚ ᱦᱩᱭᱩᱜ ᱛᱟᱵᱚᱱᱟ ᱫᱤᱞᱞᱤ ᱨᱮ, ᱚᱱᱟ ᱦᱚᱸ ᱛᱤᱥ ᱵᱚᱱ ᱪᱟᱞᱟᱜᱼᱟ ᱟᱵᱚ ᱜᱮᱵᱚᱱ ᱜᱚᱴᱟᱭᱟ᱾ ᱡᱚᱦᱟᱨ ᱥᱟᱱᱟᱢ ᱠᱚ, ᱡᱤᱛᱠᱟᱹᱨ ᱥᱟᱹᱨᱤ ᱫᱷᱚᱨᱚᱢ᱾ ᱢᱩᱪᱟᱹᱫ ᱨᱮ ᱤᱧ ᱢᱟᱱᱮ ᱠᱷᱟᱴᱚ ᱟᱹᱰᱤ ᱜᱟᱱ ᱟᱭᱢᱟ ᱢᱮᱱᱟᱜᱼᱟ᱾ ᱛᱮᱦᱮᱧ ᱟᱵᱚᱨᱮᱱ ᱯᱟᱨᱜᱟᱱᱟ ᱵᱟᱵᱟ ᱛᱟᱠᱚ ᱠᱚ ᱦᱮᱡ ᱠᱟᱱᱟ, ᱩᱱᱠᱩ ᱴᱷᱮᱱ ᱟᱹᱰᱤ ᱟᱹᱰᱤ ᱜᱩᱱ ᱢᱟᱱᱟᱣ ᱠᱟᱛᱮ ᱤᱧᱟᱹᱜ ᱠᱤᱪᱷᱩ ᱱᱮᱦᱚᱨ ᱢᱮᱱᱟᱜ ᱛᱤᱧᱟᱹ᱾ Welcome back to Santhali Thought. Do support with your valuable opinion, like and subscribe. ᱠᱷᱟᱹᱛᱤᱨ ᱞᱟᱹᱭ ᱢᱮ, ᱡᱟᱦᱟᱸ ᱞᱟᱹᱜᱤᱫ ᱵᱚᱱ ᱦᱮᱡ ᱠᱟᱱᱟ᱾ ᱟᱞᱮ ᱚᱱᱟ ᱠᱚᱨᱮ ᱛᱮᱦᱮᱧ ᱩᱱᱠᱩ ᱥᱟᱨᱱᱟ ᱫᱷᱚᱨᱚᱢ ᱦᱚᱲ ᱫᱚᱠᱚ ᱮᱠᱫᱚᱢ ᱠᱚ ᱵᱚᱭᱠᱚᱴ ᱪᱟᱵᱟ ᱟᱠᱟᱫ ᱠᱚᱣᱟ, ᱵᱟᱲ ᱟᱠᱟᱫ ᱠᱚᱣᱟ ᱠᱚ, ᱵᱟᱝ ᱠᱚ ᱜᱟᱛᱮ ᱠᱚᱣᱟ᱾ ᱱᱤᱛᱚᱝ ᱫᱚ ᱟᱡ ᱟᱡ ᱛᱮᱠᱚ ᱢᱮᱥᱟᱜ ᱠᱟᱱᱟ᱾ ᱥᱟᱨᱱᱟ ᱫᱷᱚᱨᱚᱢ ᱫᱚ ᱥᱟᱹᱨᱤ ᱫᱷᱚᱨᱚᱢ ᱨᱮᱱ, ᱡᱟᱦᱟᱸᱭ ᱥᱟᱹᱨᱤ ᱫᱷᱚᱨᱚᱢ ᱵᱮᱜᱚᱨ ᱠᱟᱱᱟᱭ, ᱩᱱᱤ ᱫᱚ ᱤᱥᱟᱹᱭ ᱫᱷᱚᱨᱚᱢ, ᱦᱤᱱᱫᱩ ᱫᱷᱚᱨᱚᱢ ᱞᱮᱠᱟ ᱠᱚ ᱢᱚᱱᱮᱭᱮᱭᱟ᱾ ᱡᱟᱦᱟᱱ ᱠᱷᱟᱹᱛᱤᱨ ᱛᱮᱜᱮ ᱩᱱᱠᱩ ᱵᱩᱡᱽ ᱠᱟᱛᱮ ᱵᱟᱝ ᱵᱩᱡᱽ ᱠᱟᱛᱮ ᱠᱚ ᱥᱟᱨᱱᱟ ᱜᱚᱜ ᱠᱟᱱᱟ, ᱫᱟᱜ ᱠᱚ ᱫᱩᱞ ᱮᱫᱟ, ᱪᱮᱫ ᱠᱚᱪᱚᱝ ᱠᱚ ᱪᱤᱠᱟᱹᱭᱮᱫᱟ, ᱩᱱᱠᱩ ᱫᱚ ᱩᱞᱴᱟᱹ ᱠᱚ ᱠᱟᱹᱢᱤᱭᱟ᱾ ᱟᱞᱮ ᱥᱮᱫ ᱡᱟᱦᱟᱸᱭ ᱠᱚ ᱥᱟᱨᱱᱟᱜ ᱠᱟᱱᱟ, ᱩᱱᱠᱩ ᱫᱚ ᱩᱞᱴᱟᱹ ᱠᱚ ᱠᱟᱹᱢᱤᱭᱟ, ᱡᱟᱦᱮᱨ ᱨᱮ ᱵᱟᱝ ᱠᱚ ᱪᱟᱞᱟᱜᱼᱟ᱾ ᱡᱟᱦᱟᱸ ᱦᱚᱛᱮᱡ ᱛᱮ ᱫᱟᱞ ᱫᱟᱯᱟᱞ, ᱟᱵᱚᱨᱮᱱ ᱨᱚᱛᱚᱱ ᱵᱟᱹᱵᱩ ᱯᱟᱨᱜᱟᱱᱟ ᱢᱮᱱᱟᱭᱟ, ᱩᱱᱠᱩ ᱛᱚ ᱟᱨᱚ ᱵᱷᱟᱹᱜᱤ ᱴᱷᱤᱠ ᱠᱚ ᱵᱟᱲᱟᱭᱟ, ᱚᱱᱟ ᱮᱞᱟᱠᱟ ᱠᱚᱨᱮ ᱦᱩᱭ ᱠᱟᱱᱟ᱾ ᱢᱮᱱᱠᱷᱟᱱ ᱠᱟᱛᱷᱟ ᱫᱚ ᱪᱮᱫ ᱠᱟᱱᱟ? ᱦᱚᱸᱜᱼᱚᱱᱟ ᱞᱟᱹᱜᱤᱫ ᱛᱮ ᱤᱧᱟᱹᱜ ᱱᱮᱦᱚᱨ ᱫᱚ ᱱᱚᱣᱟ ᱠᱟᱱᱟ ᱡᱮ ᱛᱮᱦᱮᱧ ᱟᱵᱚᱣᱟᱜ ᱢᱟᱹᱡᱷᱤ ᱥᱤᱥᱴᱮᱢ ᱨᱮ ᱫᱚᱞᱟᱫᱚᱞᱤ ᱦᱮᱡ ᱠᱟᱱᱟ᱾ ᱢᱟᱹᱡᱷᱤ ᱥᱤᱥᱴᱮᱢ ᱨᱮ ᱢᱟᱹᱡᱷᱤ ᱠᱚᱣᱟᱜ ᱢᱟᱹᱱ ᱢᱟᱱᱚᱛ ᱵᱟᱹᱱᱩᱜᱼᱟ᱾ ᱟᱵᱚ ᱠᱚ ᱵᱷᱤᱛᱤᱨ ᱨᱮ ᱡᱩᱢᱤᱫ ᱵᱟᱹᱱᱩᱜᱼᱟ᱾ ᱱᱤᱛᱚᱝ ᱥᱟᱨᱡᱚᱢ ᱜᱤᱨᱟᱹ ᱨᱮᱱᱟᱜ ᱢᱟᱹᱱ ᱤᱡᱽᱡᱚᱛ ᱢᱟ ᱪᱟᱵᱟᱣ ᱠᱟᱱᱟ᱾ ᱚᱛᱷᱚᱪᱚ ᱤᱧ ᱡᱚᱠᱷᱚᱱ ᱥᱴᱩᱰᱮᱱᱴ ᱤᱧ ᱛᱟᱦᱮᱱᱟ, ᱟᱞᱮ ᱡᱚᱠᱷᱚᱱ ᱥᱟᱨᱡᱚᱢ ᱜᱤᱨᱟᱹᱣ ᱠᱟᱫᱟᱞᱮ, ᱛᱚ ᱥᱟᱨᱡᱚᱢ ᱜᱤᱨᱟᱹ 1 ᱜᱷᱚᱱᱴᱟ ᱵᱷᱤᱛᱨᱤ ᱛᱮ ᱦᱚᱲ ᱦᱩᱫᱟᱹ ᱦᱩᱫᱟᱹ ᱦᱟᱡᱟᱨ ᱦᱟᱡᱟᱨ ᱦᱚᱲ ᱠᱚ ᱦᱮᱡ ᱠᱟᱱᱟ᱾ ᱠᱩᱲᱤ ᱦᱚᱯᱚᱱ, ᱠᱚᱲᱟ ᱦᱚᱯᱚᱱ, ᱜᱤᱫᱟᱹᱨ ᱯᱤᱫᱟᱹᱨ, ᱦᱟᱲᱟᱢ ᱫᱩᱲᱩᱢ ᱪᱷᱩᱨᱤ ᱵᱤᱱᱴᱤ ᱟᱛᱮᱫ ᱠᱚ ᱦᱮᱡ ᱠᱟᱱᱟ᱾ ᱛᱤᱨᱮᱠᱚ ᱥᱟᱨᱡᱚᱢ ᱠᱚ ᱜᱤᱨᱟᱹᱭᱟ? ᱚᱠᱟ ᱥᱚᱢᱚᱭ ᱟᱵᱚᱨᱮᱱ ᱜᱚᱜᱚ ᱦᱚᱲ ᱠᱚ, ᱟᱵᱚᱨᱮᱱ ᱛᱤᱨᱞᱟᱹ ᱠᱚ, ᱢᱤᱥᱨᱟ ᱠᱚ ᱪᱮᱛᱟᱱ ᱡᱚᱠᱷᱚᱱ ᱪᱷᱟᱹᱛᱤᱠ ᱡᱟᱹᱛᱤ ᱵᱟᱹᱲᱤᱡ ᱠᱚ ᱤᱭᱟᱹ ᱠᱟᱫᱟ, ᱥᱟᱨᱡᱚᱢ ᱜᱤᱨᱟᱹᱭ᱾ ᱢᱮᱱᱠᱷᱟᱱ ᱱᱤᱛᱚᱜ ᱥᱟᱨᱡᱚᱢ ᱜᱤᱨᱟᱹ ᱞᱮᱠᱷᱟᱱ ᱦᱚᱲ ᱠᱚ ᱦᱤᱡᱩᱜᱼᱟ? ᱵᱟᱝᱠᱚ ᱦᱤᱡᱩᱜ ᱠᱟᱱᱟ᱾ ᱪᱮᱫᱟᱜ? ᱪᱮᱫ ᱠᱟᱱᱟ? ᱦᱟᱞᱮ ᱦᱟᱞᱮ ᱟᱨ ᱢᱤᱫᱴᱮᱱ ᱡᱷᱟᱢᱮᱞᱟ ᱦᱩᱭᱩᱜ ᱠᱟᱱᱟ᱾ ᱪᱮᱫ ᱡᱷᱟᱢᱮᱞᱟ ᱦᱩᱭᱩᱜ ᱠᱟᱱᱟ? ᱱᱤᱛᱚᱜ ᱯᱨᱚᱛᱛᱮᱠ ᱯᱚᱪᱷᱤᱢ ᱵᱟᱝᱞᱟ ᱨᱮᱱᱟᱜ ᱵᱤᱵᱷᱤᱱᱱᱚ ᱡᱟᱭᱜᱟ ᱨᱮ ᱨᱤᱥᱮᱱᱴ ᱦᱩᱭᱩᱜ ᱠᱟᱱᱟ᱾ ᱤᱧ ᱴᱷᱮᱱ ᱟᱹᱰᱤ ᱟᱹᱰᱤ ᱜᱟᱱ ᱯᱷᱳᱱ ᱦᱮᱡ ᱠᱟᱱᱟ᱾ ᱤᱵᱷᱤᱱ ᱢᱤᱫᱴᱮᱱ ᱥᱮᱠᱨᱮᱴᱟᱨᱤ ᱞᱮᱵᱮᱞ ᱨᱮᱱ, ᱥᱯᱮᱥᱟᱞ ᱥᱮᱠᱨᱮᱴᱟᱨᱤ ᱠᱟᱱᱟᱭ ᱢᱟᱞᱫᱟ ᱨᱮᱱ, ᱩᱱᱤ ᱞᱟᱹᱭ ᱮᱫᱟᱭ, ᱟᱞᱮ ᱥᱮᱫ BLRO ᱠᱚ ᱠᱷᱩᱵ ᱡᱷᱟᱢᱮᱞᱟ ᱠᱚ ᱥᱨᱤᱥᱴᱤᱭᱮᱫᱟ᱾ ᱳᱣᱟᱨᱤᱥ ᱥᱟᱨᱴᱤᱯᱷᱤᱠᱮᱴ, ᱢᱟᱱᱚᱛᱟᱱ ᱯᱟᱨᱜᱟᱱᱟ ᱢᱟᱹᱡᱷᱤ ᱵᱟᱵᱟ ᱠᱚ ᱡᱟᱦᱟᱸᱭ ᱠᱚ ᱢᱮᱱᱟᱜ ᱯᱮᱭᱟ, ᱱᱚᱣᱟ ᱫᱚ ᱢᱮᱫ ᱞᱩᱛᱩᱨᱟᱜ ᱯᱮ᱾ ᱱᱤᱛᱚᱝ ᱣᱟᱨᱤᱥ ᱥᱟᱨᱴᱤᱯᱷᱤᱠᱮᱴ ᱨᱮ ᱟᱵᱚᱨᱮᱱ ᱠᱩᱲᱤ ᱜᱤᱫᱽᱨᱟᱹ ᱠᱚᱦᱚᱸ ᱠᱚ ᱢᱮᱥᱟ ᱠᱟᱛᱮ ᱠᱚ ᱣᱟᱨᱤᱥ ᱥᱟᱨᱴᱤᱯᱷᱤᱠᱮᱴ ᱠᱚ ᱮᱢ ᱮᱫᱟ᱾ ᱢᱤᱭᱩᱴᱮᱥᱚᱱ ᱥᱚᱢᱚᱭ ᱡᱟᱦᱟᱸ ᱫᱚ ᱵᱟᱵᱟᱣᱟᱜ ᱡᱟᱭᱜᱟ ᱱᱤᱛᱚᱝ ᱟᱵᱚᱨᱮᱱ ᱠᱩᱲᱤ ᱜᱤᱫᱽᱨᱟᱹ ᱦᱚᱸ ᱥᱚᱢᱟᱱ ᱠᱚ ᱧᱟᱢᱟ᱾ ᱢᱮᱱᱠᱷᱟᱱ ᱟᱵᱚ ᱫᱚᱵᱚᱱ ᱞᱟᱹᱭ ᱮᱫᱟ ᱡᱮ ᱟᱵᱚᱨᱮᱱ ᱠᱩᱲᱤ ᱜᱤᱫᱽᱨᱟᱹ ᱠᱚᱫᱚ ᱵᱟᱝ ᱠᱚ ᱧᱟᱢᱟ᱾ ᱦᱚᱸ ᱚᱱᱟ ᱢᱤᱫᱴᱮᱱ ᱠᱚᱱᱯᱷᱤᱭᱩᱡᱽ ᱛᱮᱭᱟᱨᱚᱜ ᱠᱟᱱᱟ᱾ ᱩᱱᱠᱩ ᱠᱚᱫᱚ ᱦᱤᱱᱫᱩ ᱥᱟᱠᱥᱮᱥᱚᱱ ᱮᱠᱴ ᱞᱮᱠᱟᱛᱮ ᱩᱱᱠᱩ ᱫᱚ ᱡᱚᱛᱚ ᱠᱚ ᱞᱟᱹᱭ ᱮᱫᱟ᱾ ᱟᱵᱚᱣᱟᱜ ᱠᱟᱛᱷᱟ ᱥᱮ ᱤᱧᱟᱹᱜ ᱠᱟᱛᱷᱟ ᱫᱚ ᱠᱟᱱᱟ, ᱟᱵᱚᱨᱮᱱ ᱠᱩᱲᱤ ᱜᱤᱫᱽᱨᱟᱹ ᱠᱚ ᱧᱟᱢ ᱞᱮᱠᱷᱟᱱ ᱟᱵᱚᱨᱮᱱ ᱵᱟᱹᱦᱩ ᱠᱚᱦᱚᱸ ᱠᱚ ᱧᱟᱢᱟ᱾ ᱥᱚᱢᱚᱥᱥᱟ ᱠᱟᱱᱟ ᱠᱤ ᱡᱟᱦᱟᱱᱟᱜ? ᱟᱯᱮ ᱡᱟᱦᱟᱸᱭ ᱠᱚᱯᱮ ᱞᱟᱹᱭ ᱮᱫᱟ ᱠᱩᱲᱤ ᱜᱤᱫᱽᱨᱟᱹ ᱠᱚ ᱵᱟᱝ ᱠᱚ ᱧᱟᱢᱟ, ᱵᱟᱝ, ᱩᱱᱠᱩ ᱫᱚ ᱵᱟᱞᱮ ᱮᱢᱟ ᱠᱚᱣᱟ, ᱡᱩᱫᱤ ᱠᱚ ᱮᱢᱟ ᱠᱚᱣᱟ ᱵᱚᱱ, ᱛᱟᱦᱞᱮ ᱟᱵᱚᱨᱮᱱ ᱵᱟᱹᱦᱩ ᱠᱚᱦᱚᱸ ᱠᱚ ᱧᱟᱢᱟ᱾ ᱥᱚᱢᱚᱥᱥᱟ ᱚᱠᱟᱨᱮ? ᱱᱚᱣᱟ ᱥᱚᱢᱚᱥᱥᱟ ᱥᱚᱢᱮᱛ ᱞᱟᱹᱞᱟᱹᱭ ᱦᱩᱭᱩᱜ ᱛᱟᱵᱚᱱᱟ ᱢᱟᱹᱡᱷᱤ ᱯᱟᱨᱜᱟᱱᱟ ᱠᱚ, BLRO ᱴᱷᱮᱱ ᱞᱟᱹᱭ ᱦᱩᱭᱩᱜᱼᱟ, ᱱᱚᱣᱟ ᱠᱚᱨᱮᱱᱟᱜ ᱪᱮᱫ ᱫᱟᱲᱮ ᱠᱟᱱᱟ ᱤᱧ ᱴᱷᱮᱱ ᱢᱮᱱᱟᱜᱼᱟ, ᱮᱠᱴ ᱢᱮᱱᱟᱜᱼᱟ᱾ ᱱᱚᱣᱟ ᱟᱵᱚᱨᱮᱱ ᱪᱚᱱᱰᱤ ᱵᱟᱹᱵᱩ ᱦᱚᱸᱭ ᱟᱹᱜᱩ ᱠᱟᱫᱟ ᱤᱧ ᱴᱷᱮᱱ, ᱩᱱᱤ ᱟᱛᱳ ᱨᱮᱱ ᱠᱚ ᱵᱷᱟᱲᱟ ᱠᱟᱛᱮ ᱤᱧ ᱴᱷᱮᱱ ᱠᱚ ᱪᱟᱞᱟᱣ ᱞᱮᱱᱟ ᱱᱚᱣᱟ ᱮᱠᱴ ᱱᱤᱭᱮ᱾ ᱟᱥᱚᱞ ᱨᱮ ᱡᱟᱦᱟᱸᱭ ᱠᱚ ᱟᱵᱚ ᱵᱚᱱ ᱱᱚᱝᱠᱟ ᱞᱟᱹᱜᱤᱫᱚᱜ ᱠᱟᱱᱟ, ᱵᱟᱝ ᱵᱚᱱ ᱯᱟᱲᱦᱟᱣ ᱮᱫᱟ᱾ ᱥᱟᱹᱨᱤ ᱠᱟᱛᱷᱟ ᱱᱚᱣᱟ ᱠᱟᱱᱟ, ᱞᱟᱡᱟᱣ ᱨᱮᱭᱟᱜ ᱪᱮᱫ ᱦᱚᱸ ᱵᱟᱹᱱᱩᱜᱼᱟ᱾ ᱟᱵᱚᱣᱟᱜ ᱡᱚᱛᱚ ᱜᱮ ᱢᱮᱱᱟᱜᱼᱟ, ᱟᱵᱚ ᱴᱷᱮᱱ ᱫᱟᱲᱮ ᱢᱮᱱᱟᱜᱼᱟ, ᱠᱟᱥᱴᱚᱢᱟᱨᱤ ᱞᱚ ᱢᱮᱱᱟᱜᱼᱟ, ᱴᱨᱟᱭᱵᱮᱞ ᱞᱚ ᱮᱱᱰ ᱡᱟᱥᱴᱤᱥ ᱤᱧ ᱴᱷᱮᱱ ᱱᱤᱛᱚᱝ ᱫᱚ ᱮᱵᱮᱞᱮᱵᱮᱞ ᱠᱟᱱᱟ᱾ ᱡᱟᱦᱟᱸ ᱥᱚᱢᱚᱭ ᱵᱳᱭ ᱵᱟᱝ ᱧᱟᱢᱚᱜ ᱠᱟᱱ ᱛᱟᱦᱮᱸᱫ, 2003 ᱨᱮ ᱤᱧ ᱡᱮᱨᱚᱠᱥ ᱠᱟᱛᱮ ᱤᱧ ᱟᱹᱜᱩ ᱞᱮᱫᱟ᱾ ᱱᱤᱛᱚᱝ ᱫᱚ ᱵᱳᱭ ᱯᱨᱤᱱᱴ ᱠᱟᱱᱟ, ᱡᱮ ᱴᱨᱟᱭᱵᱮᱞ ᱞᱚ ᱮᱱᱰ ᱡᱟᱥᱴᱤᱥ, ᱚᱱᱟᱨᱮ ᱯᱚᱨᱤᱥᱠᱟᱨ ᱩᱱᱤ WG ᱟᱨᱪᱟᱨᱟᱜ ᱚᱞ ᱢᱮᱱᱟᱜᱼᱟ᱾ ᱵᱟᱵᱚᱱ ᱯᱟᱲᱦᱟᱣ ᱮᱫᱟ᱾ ᱠᱟᱥᱴᱚᱢᱟᱨᱤ ᱞᱚ, ᱠᱷᱮᱨᱣᱟᱞ ᱠᱟᱥᱴᱚᱢᱟᱨᱤ ᱞᱚ ᱥᱟᱹᱠᱞᱟᱹ ᱥᱚᱨᱮᱱ ᱠᱤᱪᱷᱩ ᱚᱞ ᱟᱠᱟᱫᱟᱭ᱾ ᱟᱨ ᱦᱤᱱᱫᱩ ᱥᱟᱠᱥᱮᱥᱚᱱ ᱮᱠᱴ ᱱᱚᱰᱮ ᱱᱚᱣᱟ ᱵᱳᱭ ᱦᱚᱸ ᱤᱧ ᱴᱷᱮᱱ ᱢᱮᱱᱟᱜᱼᱟ᱾ ᱱᱚᱣᱟ ᱫᱚ ᱦᱤᱱᱫᱩ ᱠᱚᱣᱟᱜ ᱠᱟᱱᱟ᱾ ᱢᱮᱱᱠᱷᱟᱱ ᱦᱤᱱᱫᱩ ᱠᱚᱣᱟᱜ ᱞᱮᱠᱟᱛᱮ ᱡᱮ ᱟᱵᱚᱣᱟᱜ ᱣᱟᱨᱤᱥ ᱵᱟᱝ ᱦᱩᱭᱩᱜᱼᱟ, ᱱᱚᱣᱟ ᱟᱭᱤᱱ ᱨᱮᱜᱮ ᱚᱞ ᱢᱮᱱᱟᱜᱼᱟ᱾ ᱪᱚᱱᱰᱤ ᱵᱟᱹᱵᱩ ᱟᱹᱜᱩ ᱟᱠᱟᱫᱟ, ᱤᱧ ᱱᱚᱰᱮ ᱥᱮᱠᱥᱚᱱ 2/2 ᱨᱮ ᱮᱠᱫᱚᱢ ᱥᱟᱯᱷᱟ ᱛᱮ ᱚᱞ ᱢᱮᱱᱟᱜᱼᱟ᱾ ᱪᱮᱫ ᱚᱞ ᱢᱮᱱᱟᱜᱼᱟ ᱱᱚᱰᱮ? ᱱᱚᱝᱠᱟ ᱚᱞ ᱢᱮᱱᱟᱜᱼᱟ, ᱟᱨ ᱡᱟᱦᱟᱸ ᱛᱮᱫᱚ ᱩᱱᱠᱩ ᱫᱚ ᱱᱚᱣᱟ ᱣᱟᱨᱤᱥ ᱥᱟᱨᱴᱤᱯᱷᱤᱠᱮᱴ ᱵᱟᱵᱚᱫ ᱛᱮ ᱦᱤᱱᱫᱩ ᱞᱮᱠᱟ ᱫᱚ ᱵᱟᱝ ᱠᱚ ᱚᱞᱟ, ᱵᱟᱝ ᱠᱚ ᱤᱭᱟᱹ ᱫᱟᱲᱮᱭᱟᱜᱼᱟ᱾ ᱟᱨ ᱱᱚᱣᱟ ᱪᱮᱫᱟᱜ? ᱤᱧ ᱢᱮᱱᱫᱟ ᱟᱵᱚᱨᱮᱱ ᱠᱩᱲᱤ ᱜᱤᱫᱽᱨᱟᱹ ᱠᱚ ᱵᱟᱝ ᱠᱚ ᱧᱟᱢᱟ, ᱦᱤᱱᱫᱩ ᱠᱚᱨᱮᱱ ᱠᱚ ᱧᱟᱢᱟ᱾ ᱟᱪᱪᱷᱟ, ᱦᱤᱱᱫᱩ ᱠᱚᱣᱟᱜ ᱡᱚᱠᱷᱚᱱ ᱠᱩᱲᱤ ᱜᱤᱫᱽᱨᱟᱹ ᱠᱚ ᱡᱟᱶᱟᱭ ᱠᱚ ᱛᱤᱥ ᱠᱚ ᱱᱮᱣᱛᱟ ᱠᱚᱣᱟ? ᱵᱷᱟᱭ ᱯᱷᱳᱴᱟ ᱥᱚᱢᱚᱭ᱾ ᱵᱷᱟᱭ ᱯᱷᱳᱴᱟ ᱥᱚᱢᱚᱭ ᱦᱤᱱᱫᱩ ᱠᱚᱨᱮᱱ ᱠᱩᱲᱤ ᱜᱤᱫᱽᱨᱟᱹ, ᱠᱚᱲᱟ ᱡᱟᱶᱟᱭ ᱜᱤᱫᱽᱨᱟᱹ ᱠᱚᱠᱚ ᱦᱮᱡ ᱞᱮᱱᱠᱷᱟᱱ ᱚᱠᱚᱭ ᱠᱚ ᱡᱟᱢᱟ ᱯᱮᱱ ᱠᱚ ᱮᱢᱚᱜᱼᱟ? ᱩᱱᱠᱩ ᱠᱩᱲᱤ ᱜᱤᱫᱽᱨᱟᱹ ᱡᱟᱶᱟᱭ ᱠᱚᱜᱮ ᱠᱚ ᱮᱢᱚᱜᱼᱟ, ᱟᱡ ᱨᱮᱱ ᱵᱟᱦᱧᱟᱨ ᱛᱮᱫ, ᱤᱨᱤᱞ ᱛᱮᱫ, ᱠᱚᱲᱟ ᱛᱟᱠᱚ, ᱩᱱᱠᱩ ᱡᱚᱛᱚ ᱠᱚ ᱡᱟᱢᱟ ᱯᱮᱱ ᱠᱚ ᱮᱢᱟ ᱠᱚ᱾ ᱟᱨ ᱟᱵᱚ ᱥᱚᱦᱨᱟᱭ ᱨᱮᱵᱚᱱ ᱱᱮᱣᱛᱟ ᱞᱮᱠᱷᱟᱱ ᱚᱠᱚᱭ ᱜᱮᱸᱫᱟᱜ ᱠᱚ ᱮᱢᱚᱜᱼᱟ? ᱚᱠᱚᱭ ᱜᱮᱸᱫᱟᱜ ᱠᱚ ᱮᱢᱚᱜᱼᱟ? ᱟᱯᱟ ᱵᱟᱨᱮ ᱠᱚ ᱮᱢᱚᱜᱼᱟ᱾ ᱱᱟᱹᱠᱤᱡ ᱠᱚᱨᱮᱱ ᱫᱚᱠᱚ ᱱᱮᱣᱛᱟ ᱠᱮᱫ ᱠᱚᱣᱟ, ᱤᱧ ᱵᱚᱭᱦᱟ ᱫᱚ ᱮᱠᱷᱚᱱ ᱟᱹᱣᱨᱤ ᱦᱤᱡᱩᱜᱼᱟ᱾ ᱱᱚᱜᱼᱚᱭ ᱡᱮ ᱱᱚᱝᱠᱟᱱ ᱢᱤᱫᱴᱮᱱ ᱟলোᱲᱚᱱ, ᱚᱱᱟ ᱞᱟᱹᱜᱤᱫ ᱛᱮ ᱩᱱᱠᱩᱣᱟᱜ ᱫᱟᱭ ᱠᱟᱱᱟ ᱵᱟᱦᱟ ᱨᱮ, ᱥᱚᱦᱨᱟᱭ ᱨᱮ ᱟᱵᱚᱨᱮᱱ ᱦᱚᱯᱚᱱ ᱮᱨᱟ, ᱢᱤᱥᱨᱟ, ᱱᱚᱝᱠᱟᱱ ᱥᱮ ᱡᱷᱤ ᱛᱟᱠᱚ, ᱠᱩᱢᱟᱹᱝ ᱛᱟᱠᱚ ᱱᱮᱣᱛᱟ ᱦᱩᱭᱩᱜᱼᱟ᱾ ᱱᱚᱣᱟ ᱫᱟᱭ ᱥᱟᱢᱟᱡᱤᱠ ᱠᱟᱱᱟ᱾ ᱡᱩᱫᱤ ᱵᱟᱝ ᱦᱩᱭᱩᱜᱼᱟ, ᱡᱩᱫᱤ ᱡᱚᱢᱤ ᱠᱚ ᱧᱟᱢᱟ, ᱡᱩᱫᱤ ᱡᱚᱢᱤ ᱥᱚᱢᱟᱱ ᱵᱷᱟᱜᱽ ᱠᱚ ᱧᱟᱢᱟ, ᱛᱟᱦᱞᱮ ᱩᱱᱠᱩ ᱵᱚᱭᱦᱟ ᱜᱮᱠᱚ ᱞᱟᱹᱭᱟ ᱡᱮ ᱤᱧ ᱫᱚ ᱟᱨ ᱤᱧ ᱜᱚ ᱵᱟᱵᱟ ᱵᱟᱹᱧ ᱧᱮᱞ ᱠᱚᱣᱟ, ᱤᱧ ᱫᱚ ᱟᱨ ᱟᱯᱮ ᱫᱚ ᱵᱟᱹᱧ ᱱᱮᱣᱛᱟ ᱯᱮᱭᱟ᱾ ᱱᱚᱣᱟ ᱫᱚᱠᱚ ᱞᱟᱹᱭ ᱫᱟᱲᱮᱭᱟᱜ ᱜᱮᱭᱟ᱾ ᱛᱟᱦᱞᱮ ᱤᱧᱟᱹᱜ ᱥᱚᱝᱥᱠᱨᱤᱛᱤᱢ ᱫᱷᱚᱝᱥᱚᱭᱮᱫᱟ ᱱᱚᱣᱟ ᱛᱟᱞᱟᱛᱮ, ᱤᱧᱟᱹᱜ ᱥᱚᱝᱥᱠᱨᱤᱛᱤᱢ ᱫᱷᱚᱝᱥᱚᱭᱮᱫᱟ᱾ ᱤᱧ ᱨᱮᱱ ᱢᱤᱥᱨᱟ ᱡᱩᱫᱤ ᱡᱚᱢᱤ ᱦᱟᱛᱟᱣ ᱠᱷᱟᱱ ᱤᱧᱟᱹᱜ ᱟᱯᱚᱛᱛᱤ ᱦᱚᱸ ᱵᱟᱹᱱᱩᱜᱼᱟ, ᱤᱧ ᱵᱟᱹᱦᱩ ᱦᱚᱸᱭ ᱧᱟᱢᱟᱭ, ᱱᱚᱣᱟ ᱫᱚ ᱯᱨᱚᱵᱞᱮᱢ ᱵᱟᱝ ᱠᱟᱱᱟ᱾ ᱯᱨᱚᱵᱞᱮᱢ ᱫᱚ ᱱᱚᱣᱟ ᱠᱟᱱᱟ ᱡᱮ ᱛᱮᱦᱮᱧ ᱱᱚᱜᱼᱚ ᱱᱟ ᱥᱤᱥᱴᱮᱢ, ᱟᱢ ᱛᱮᱦᱮᱧ ᱣᱟᱨᱤᱥ ᱥᱟᱨᱴᱤᱯᱷᱤᱠᱮᱴ ᱟᱢ ᱡᱚᱛᱚ ᱦᱚᱲᱟᱜ ᱧᱩᱛᱩᱢ ᱮᱢ ᱠᱷᱟᱹᱛᱤᱨ ᱛᱮ ᱤᱧᱮᱢ ᱰᱮᱥᱴᱨᱚᱭ ᱮᱫᱟ᱾ ᱢᱮᱱᱠᱷᱟᱱ ᱵᱷᱟᱨᱚᱛ ᱥᱚᱨᱠᱟᱨ, ᱵᱷᱟᱨᱚᱛ ᱨᱟᱥᱴᱨᱚ, ᱯᱚᱪᱷᱤᱢ ᱵᱟᱝᱞᱟ ᱥᱚᱨᱠᱟᱨ, BLRO ᱢᱤᱫᱴᱮᱱ ᱥᱟᱢᱟᱱᱱᱚ DM, ᱥᱟᱢᱟᱱᱱᱚ ᱦᱚᱲ, ᱢᱮᱛᱟᱢ ᱠᱟᱱᱟ ᱵᱷᱟᱨᱚᱛ ᱥᱚᱨᱠᱟᱨ ᱦᱚᱸ ᱟᱢᱟᱜ ᱢᱤᱫᱴᱮᱱ ᱥᱚᱝᱥᱠᱨᱤᱛᱤ ᱱᱚᱥᱴᱚᱜ ᱢᱟ, ᱱᱚᱣᱟ ᱫᱚ ᱵᱟᱭ ᱫᱟᱲᱮᱭᱟᱜᱼᱟ᱾ ᱱᱚᱣᱟ ᱫᱚ ᱟᱵᱚᱣᱟᱜ ᱥᱚᱝᱵᱤᱫᱷᱟᱱ ᱨᱮᱱᱟᱜ ᱨᱟᱭᱤᱴ ᱠᱟᱱ ᱛᱟᱵᱚᱱᱟ᱾ ᱱᱚᱣᱟ ᱟᱵᱚᱨᱮᱱ ᱢᱟᱹᱡᱷᱤ ᱠᱚ, ᱯᱟᱨᱜᱟᱱᱟ ᱠᱚ ᱞᱟᱹᱞᱟᱹᱭ ᱦᱩᱭᱩᱜ ᱛᱟᱵᱚᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮᱢ ᱞᱟᱹᱭ, ᱥᱮ ᱟᱵᱚᱨᱮᱱ ᱯᱚᱪᱷᱤᱢ ᱵᱟᱝᱞᱟ ᱨᱮ ᱱᱚᱰᱮ ᱟᱹᱰᱤ ᱜᱟᱱ ᱜᱮ ᱢᱮᱱᱟᱜ ᱠᱚᱣᱟ, ᱱᱩᱠᱩ ᱠᱚ ᱞᱟᱹᱞᱟᱹᱭ ᱦᱩᱭᱩᱜ ᱛᱟᱵᱚᱱᱟ᱾ ᱚᱱᱟ ᱰᱚᱠᱩᱢᱮᱱᱴ ᱟᱛᱮ ᱞᱟᱹᱞᱟᱹᱭ ᱦᱩᱭᱩᱜ ᱛᱟᱵᱚᱱᱟ, ᱱᱚᱣᱟ ᱥᱤᱥᱴᱮᱢ ᱮᱢ ᱮᱦᱚᱵ ᱞᱮᱠᱷᱟᱱ ᱟᱞᱮᱭᱟᱜ ᱥᱚᱝᱥᱠᱨᱤᱛᱤᱢ ᱰᱮᱥᱴᱨᱚᱭᱟ᱾ ᱟᱞᱮᱭᱟᱜ ᱥᱚᱝᱥᱠᱨᱤᱛᱤ ᱨᱮ ᱢᱮᱱᱟᱜᱼᱟ, ᱡᱚᱠᱷᱚᱱ ᱤᱧ ᱨᱮᱱ ᱢᱤᱥᱨᱟ ᱥᱮ ᱢᱤᱥᱨᱟᱧ ᱡᱟᱶᱟᱭ ᱵᱟᱹᱲᱤᱡ ᱞᱮᱱᱠᱷᱟᱱᱮ, ᱡᱚᱠᱷᱚᱱ ᱜᱷᱟᱴ ᱨᱟᱠᱟᱵ ᱦᱩᱭᱩᱜᱼᱟ, ᱩᱱ ᱥᱚᱢᱚᱭ ᱡᱚᱛᱚ ᱟᱹᱛᱩ ᱨᱮᱜᱮ ᱯᱮ ᱵᱟᱲᱟᱭᱟ ᱡᱮ ᱯᱳᱭᱞᱳ ᱛᱮ ᱜᱷᱟᱴ ᱨᱟᱠᱟᱵ ᱞᱟᱹᱜᱤᱫ ᱛᱮ ᱚᱠᱚᱭ ᱠᱚ ᱢᱟᱢᱚ ᱠᱚ ᱢᱮᱱᱟᱜ ᱠᱚᱣᱟ᱾ ᱞᱟᱹᱭᱟᱵᱚᱱ ᱥᱮ ᱵᱟᱝ? ᱢᱮᱱᱟᱜᱼᱟ ᱥᱮ ᱥᱤᱥᱴᱮᱢ ᱵᱟᱝ? ᱤᱧ ᱠᱤ ᱵᱷᱩᱞᱤᱧ ᱞᱟᱹᱭᱮᱫᱟ? ᱜᱷᱟᱴ ᱨᱟᱠᱟᱵ ᱥᱚᱢᱚᱭ ᱢᱟᱢᱚ ᱠᱚ ᱦᱚᱦᱚ ᱟᱠᱚᱣᱟ᱾ ᱛᱟᱦᱞᱮ ᱛᱮᱦᱮᱧ ᱢᱟᱢᱚ ᱠᱚ ᱡᱟᱦᱟᱸ ᱠᱚ ᱦᱚᱦᱚ ᱟᱠᱚᱣᱟ, ᱩᱱᱠᱩ ᱠᱚ ᱡᱟᱦᱟᱸ ᱛᱤᱱᱟᱹᱜ ᱠᱟᱱ ᱜᱮᱭᱟ ᱠᱚ, ᱟᱡ ᱨᱮᱱ ᱵᱷᱟᱹᱜᱽᱱᱟᱹ ᱛᱮᱫ ᱛᱟᱠᱚ, ᱡᱚᱛᱚ ᱠᱚ ᱜᱮᱸᱫᱟᱜ ᱠᱟᱛᱮᱫ ᱠᱚ ᱜᱷᱟᱴ ᱨᱮᱠᱚ ᱨᱟᱠᱟᱵ ᱠᱚᱣᱟ᱾ ᱛᱟᱦᱞᱮ ᱛᱮᱦᱮᱧ ᱟᱢ ᱡᱚᱢᱤ ᱡᱚᱢᱟ ᱥᱚᱢᱟᱱ ᱦᱚᱠ ᱮᱢ ᱮᱢ ᱞᱮᱠᱷᱟᱱ ᱢᱟᱢᱚ ᱛᱮᱫ ᱛᱟᱠᱚᱣᱟᱜ ᱫᱟᱭ ᱵᱟᱝ ᱛᱟᱦᱮᱱᱟ ᱢᱤᱫ ᱫᱤᱱ᱾ ᱥᱮᱥ ᱯᱚᱨᱡᱚᱱᱛᱚ ᱤᱧᱟᱹᱜ ᱥᱟᱱᱛᱟᱲ ᱥᱚᱢᱟᱡᱽ ᱠᱷᱚᱱ ᱱᱚᱝᱠᱟᱱᱟᱜ ᱢᱤᱫᱴᱮᱱ ᱥᱚᱝᱥᱠᱨᱤᱛᱤ ᱪᱟᱵᱟᱜᱼᱟ᱾ ᱡᱟᱦᱟᱸ ᱥᱤᱥᱴᱮᱢ ᱯᱮ ᱮᱦᱚᱵ ᱮᱫᱟ, ᱱᱚᱰᱮ ᱫᱚ ᱯᱚᱨᱤᱥᱠᱟᱨ ᱚᱞ ᱢᱮᱱᱟᱜᱼᱟ ᱛᱚ, ᱡᱮ ᱥᱮᱠᱥᱚᱱ ᱡᱟᱦᱟᱸ 1 ᱨᱮ ᱡᱟᱦᱟᱸ ᱠᱚ ᱮᱯᱞᱤᱠᱮᱵᱮᱞ, ᱱᱚᱣᱟ ᱦᱤᱱᱫᱩ ᱥᱟᱠᱥᱮᱥᱚᱱ ᱮᱠᱴ ᱨᱮ ᱡᱮ ᱱᱚᱣᱟ ᱨᱮ ᱚᱠᱟᱨᱮ ᱮᱯᱞᱤᱠᱮᱵᱮᱞ ᱠᱟᱱᱟ, ᱚᱠᱟᱨᱮ ᱮᱯᱞᱟᱭᱚᱜᱼᱟ, ᱚᱸᱰᱮ ᱱᱚᱣᱟ ᱨᱮ ᱯᱚᱨᱤᱥᱠᱟᱨ ᱚᱞ ᱢᱮᱱᱟᱜᱼᱟ, "This content shall not be applied, nothing content be applied to the Scheduled Tribe community within the meaning of clause 25 of 366 of Indian Constitution." ᱡᱟᱦᱟᱸ ᱤᱱᱰᱤᱭᱟᱱ ᱠᱚᱱᱥᱴᱤᱴᱤᱭᱩᱥᱚᱱ ᱨᱮ ᱡᱟᱦᱟᱸᱭ ᱠᱚ ᱱᱩᱠᱩ ᱥᱤᱰᱩᱞ ᱴᱨᱟᱭᱤᱵ ᱠᱟᱱᱟ ᱠᱚ, ᱩᱱᱠᱩ ᱠᱚᱫᱚ ᱦᱚᱸᱜᱼᱚᱱᱟ ᱞᱚ ᱯᱨᱚᱡᱳᱡᱡᱚ ᱵᱟᱝ ᱦᱩᱭᱩᱜᱼᱟ᱾ ᱱᱚᱣᱟ ᱤᱫᱤ ᱯᱮ, ᱟᱢ ᱦᱤᱱᱫᱩ ᱥᱟᱠᱥᱮᱥᱚᱱ ᱮᱠᱴ ᱞᱮᱠᱟᱛᱮ ᱣᱟᱨᱤᱥ ᱞᱟᱹᱜᱤᱫ ᱛᱮ ᱡᱚᱛᱚ ᱦᱚᱲᱮᱢ ᱚᱞᱮᱫ ᱠᱚᱣᱟ ᱪᱤᱠᱟᱹᱛᱮ? ᱢᱮᱱᱠᱷᱟᱱ ᱢᱤᱫᱴᱮᱱ ᱵᱷᱟᱭᱴᱟᱞ ᱨᱳᱞ ᱢᱮᱱᱟᱜᱼᱟ᱾ ᱵᱷᱟᱭᱴᱟᱞ ᱨᱳᱞ ᱫᱚ ᱱᱚᱣᱟ ᱠᱟᱱᱟ, ᱣᱟᱨᱤᱥ ᱥᱟᱨᱴᱤᱯᱷᱤᱠᱮᱴ ᱨᱮ ᱟᱛᱳ ᱨᱮᱱ ᱵᱷᱤᱞᱮᱡᱽ ᱠᱟᱣᱩᱱᱥᱤᱞ ᱮᱵᱚᱝ ᱵᱷᱤᱞᱮᱡᱽ ᱦᱮᱰᱢᱮᱱᱟᱜ ᱵᱤᱥᱟᱞ ᱢᱤᱫᱴᱮᱱ ᱫᱟᱭᱤᱛᱛᱚ ᱢᱮᱱᱟᱜᱼᱟ ᱠᱟᱥᱴᱚᱢᱟᱨᱤ ᱞᱚ ᱨᱮ᱾ ᱢᱮᱱᱫᱚ ᱟᱵᱚᱨᱮᱱ ᱢᱟᱹᱡᱷᱤ ᱦᱟᱲᱟᱢ ᱥᱮ ᱟᱛᱳ ᱨᱮᱱ ᱦᱚᱲ ᱠᱚᱣᱟᱜ ᱢᱤᱫᱴᱮᱱ ᱟᱹᱰᱤ ᱢᱟᱨᱟᱝ ᱫᱟᱭᱤᱛᱛᱚ ᱢᱮᱱᱟᱜᱼᱟ᱾ ᱡᱩᱫᱤ ᱟᱛᱳ ᱨᱮᱱ ᱦᱚᱲ ᱜᱮ ᱥᱮ ᱢᱟᱹᱡᱷᱤ ᱜᱮ ᱡᱩᱫᱤ ᱞᱟᱹᱭᱟᱭ ᱡᱮ ᱱᱩᱠᱩ ᱠᱚ ᱧᱟᱢᱟ, ᱟᱡᱨᱮᱱ ᱤᱭᱟᱹ ᱠᱚ ᱢᱤᱥᱨᱟ ᱠᱚ ᱱᱩᱱᱟᱹᱜ ᱢᱮᱱᱟᱜ ᱠᱚᱣᱟ, ᱵᱚᱭᱦᱟ ᱠᱚ ᱢᱮᱱᱟᱜᱼᱟ, ᱛᱚ ᱚᱠᱚᱭᱟᱜ ᱪᱮᱫ ᱪᱤᱠᱟᱹ ᱨᱮᱭᱟᱜ ᱢᱮᱱᱟᱜᱼᱟ? ᱛᱚ ᱟᱵᱚ ᱠᱚ ᱠᱚᱱᱥᱟᱥᱚᱜ ᱦᱩᱭᱩᱜ ᱛᱟᱵᱚᱱᱟ᱾ ᱡᱩᱫᱤ ᱟᱵᱚ ᱱᱚᱣᱟ ᱵᱚᱱ ᱚᱞᱟ, ᱟᱵᱚᱨᱮᱱ ᱢᱟᱹᱡᱷᱤ ᱠᱚ ᱡᱩᱫᱤ ᱥᱮ ᱟᱛᱳ ᱦᱚᱲ ᱱᱚᱣᱟ ᱥᱟᱹᱠᱷᱤ ᱵᱚᱱ ᱮᱢᱟ, ᱫᱟᱭᱟ ᱨᱮᱱᱟᱜ ᱥᱮ ᱩᱱᱤ ᱧᱟᱢ ᱦᱚᱪᱚ, ᱩᱱᱤ ᱵᱟᱝ ᱵᱚᱱ ᱵᱚᱧᱪᱚᱱᱟᱭᱟ, ᱱᱚᱣᱟ ᱫᱚ ᱡᱩᱫᱟᱹ ᱠᱟᱛᱷᱟ᱾ ᱢᱮᱱᱠᱷᱟᱱ ᱱᱚᱣᱟ ᱥᱟᱶ ᱥᱟᱶᱛᱮ ᱟᱢᱟᱜ ᱢᱤᱫᱴᱮᱱ ᱥᱚᱝᱥᱠᱨᱤᱛᱤ ᱫᱷᱚᱝᱥᱚᱜ ᱛᱟᱢᱟ᱾ ᱚᱵᱚᱥᱥᱳᱭ ᱡᱟᱦᱟᱸᱭ ᱨᱮᱱ ᱵᱚᱭᱦᱟ ᱵᱟᱹᱱᱩᱜ ᱠᱚᱣᱟ, ᱩᱱᱤ ᱢᱟ ᱠᱩᱲᱤ ᱜᱤᱫᱽᱨᱟᱹ ᱛᱮᱠᱚ ᱧᱟᱢ ᱜᱮᱭᱟ᱾ ᱱᱚᱣᱟ ᱢᱟ ᱩᱛᱛᱚᱨᱟᱫᱷᱤᱠᱟᱨ ᱛᱮᱜᱮ ᱧᱟᱢᱟ᱾ ᱢᱮᱱᱠᱷᱟᱱ ᱵᱚᱭᱦᱟ ᱠᱚ ᱛᱟᱦᱮᱸ ᱞᱮᱱᱠᱷᱟᱱ ᱠᱩᱲᱤ ᱜᱤᱫᱽᱨᱟᱹ ᱵᱟᱝ ᱠᱚ ᱧᱟᱢᱟ᱾ ᱱᱚᱜᱼᱚᱱᱟ ᱟᱵᱚᱨᱮᱱ ᱟᱹᱛᱩ ᱦᱚᱲ, ᱢᱟᱹᱡᱷᱤ ᱠᱚ ᱮᱵᱚᱝ ᱯᱟᱨᱜᱟᱱᱟ ᱠᱚ ᱛᱮᱦᱮᱧ ᱚᱵᱚᱥᱥᱳᱭ BLRO ᱠᱚ ᱱᱚᱣᱟ ᱠᱚ ᱢᱮᱛᱟ ᱠᱚᱣᱟ᱾ ᱜᱚᱴᱟ ᱯᱚᱪᱷᱤᱢ ᱵᱟᱝᱞᱟ ᱱᱚᱣᱟ ᱡᱷᱟᱢᱮᱞᱟ ᱪᱟᱞᱟᱜ ᱠᱟᱱᱟ᱾ ᱤᱧ ᱠᱷᱚᱵᱚᱨᱤᱧ ᱧᱟᱢ ᱮᱫᱟ, ᱟᱹᱰᱤ ᱦᱚᱲ ᱠᱚ ᱱᱚᱣᱟ ᱡᱮᱨᱚᱠᱥ ᱠᱟᱛᱮ ᱠᱚ ᱮᱢ ᱮᱫᱟ, ᱚᱠᱚᱭ ᱫᱚᱠᱚ ᱢᱤᱛᱟᱹᱧ ᱠᱟᱱᱟ ᱦᱳᱣᱟᱴᱥᱮᱯ ᱛᱮ ᱠᱩᱞ ᱟᱞᱮ ᱢᱮ, ᱱᱚᱣᱟᱛᱮ ᱠᱟᱹᱢᱤ ᱦᱩᱭᱩᱜᱼᱟ᱾ ᱠᱟᱹᱢᱤ ᱦᱩᱭᱩᱜᱼᱟ᱾ ᱥᱤᱠᱠᱷᱤᱛᱚ ᱦᱚᱲ ᱠᱟᱱᱟᱢ, BLRO ᱠᱟᱱᱟᱢ, ᱟᱢ ᱵᱟᱢ ᱞᱟᱹᱭ ᱫᱟᱲᱮᱭᱟᱜᱼᱟ, ᱵᱟᱢ ᱠᱞᱮᱢ ᱫᱟᱲᱮᱭᱟᱜᱼᱟ, ᱟᱢ ᱪᱤᱠᱟᱹ ᱞᱮᱠᱟᱛᱮ ᱡᱳᱨ ᱠᱟᱛᱮᱢ ᱦᱤᱱᱫᱩᱭ ᱠᱟᱱᱟ? ᱱᱚᱣᱟ ᱮᱠᱴ ᱨᱮᱜᱮ ᱚᱞ ᱢᱮᱱᱟᱜᱼᱟ, ᱱᱩᱠᱩ ᱫᱚ ᱵᱟᱝ ᱠᱚ, ᱱᱚᱣᱟ ᱟᱭᱤᱱ ᱫᱚ ᱵᱟᱝ ᱯᱨᱚᱡᱳᱡᱡᱚᱜᱼᱟ ᱮᱠᱴ ᱨᱮ᱾ ᱛᱚ ᱱᱚᱝᱠᱟᱱ ᱟᱭᱢᱟ ᱡᱤᱱᱤᱥ ᱢᱮᱱᱟᱜᱼᱟ, ᱟᱨᱚ ᱟᱭᱢᱟ ᱠᱚ ᱞᱟᱹᱞᱟᱹᱭ ᱠᱚ ᱢᱮᱱᱟᱜ ᱠᱚ ᱛᱟᱵᱚᱱᱟ᱾ ᱤᱧ ᱟᱥᱚᱜ ᱤᱧ ᱤᱧᱟᱹᱜ ᱠᱷᱟᱴᱚ ᱢᱟᱪᱷᱟ ᱞᱟᱹᱭ ᱛᱟᱞᱟᱛᱮ ᱠᱤᱪᱷᱩ ᱠᱤᱪᱷᱩ ᱡᱤᱱᱤᱥ, ᱟᱹᱰᱤ ᱠᱤᱪᱷᱩ ᱡᱤᱱᱤᱥ ᱡᱟᱦᱟᱸ ᱛᱟᱦᱮᱸᱭᱮᱱᱟ, ᱡᱟᱦᱟᱸ ᱫᱚ ᱵᱟᱦᱨᱮ ᱫᱤᱥᱚᱢ ᱨᱮᱱᱟᱜ ᱴᱳᱠᱤᱭᱳ ᱤᱭᱩᱱᱤᱵᱷᱟᱨᱥᱤᱴᱤ ᱞᱟᱹᱭ ᱢᱮ, ᱠᱤᱭᱳᱴᱳ ᱤᱭᱩᱱᱤᱵᱷᱟᱨᱥᱤᱴᱤ ᱞᱟᱹᱭ ᱢᱮ, ᱪᱤᱱ ᱨᱮᱭᱟᱜ ᱠᱩᱱᱢᱤᱝ ᱤᱭᱩᱱᱤᱵᱷᱟᱨᱥᱤᱴᱤ ᱞᱟᱹᱭ ᱢᱮ, ᱵᱟᱝᱞᱟᱫᱮᱥ ᱨᱮᱱᱟᱜ ᱱᱩᱠᱩ ᱠᱚᱴᱷᱮᱱ ᱪᱟᱞᱟᱣ ᱠᱟᱹᱱᱟᱹᱧ, ᱟᱹᱛᱩ ᱟᱹᱛᱩᱧ ᱫᱟᱬᱟ ᱟᱠᱟᱫᱟ᱾ ᱟᱨ ᱟᱹᱰᱤ ᱜᱩᱱ ᱢᱟᱱᱟᱣ ᱥᱟᱨᱦᱟᱣ ᱢᱩᱪᱟᱹᱫ ᱨᱤᱧ ᱵᱟᱲᱟᱭ ᱦᱚᱪᱚᱭᱮᱫ ᱠᱚᱣᱟ, ᱡᱟᱦᱟᱸᱭ ᱱᱮᱯᱟᱞ ᱠᱷᱚᱱ ᱠᱤᱱ ᱦᱮᱡ ᱠᱟᱱᱟ, ᱱᱩᱠᱩ ᱟᱹᱰᱤ ᱠᱚ ᱜᱚᱲᱚ ᱥᱚᱯᱚᱦᱚᱫ ᱠᱟᱫᱤᱧᱟ᱾ ᱡᱚᱠᱷᱚᱱ ᱚᱱᱟ ᱟᱹᱛᱩ ᱨᱤᱧ ᱪᱟᱞᱟᱜ ᱠᱟᱱᱟ, ᱟᱹᱛᱩ ᱟᱹᱛᱩ ᱪᱟᱞᱟᱜ ᱞᱟᱹᱜᱤᱫ ᱛᱮᱠᱚ ᱜᱚᱲᱚ ᱠᱟᱫᱤᱧᱟ᱾ ᱦᱟᱲᱟᱢ ᱦᱚᱲ ᱠᱚᱴᱷᱮᱱ ᱩᱱᱠᱩ ᱠᱚᱣᱟᱜ ᱵᱤᱦᱟᱹ ᱵᱟᱯᱞᱟ ᱵᱟᱲᱟᱭ ᱞᱟᱹᱜᱤᱫ ᱛᱤᱧ ᱪᱟᱞᱟᱣ ᱠᱟᱱᱟ, ᱩᱱᱠᱩ ᱠᱚᱣᱟᱜ ᱵᱟᱯᱞᱟ ᱨᱤᱧ ᱪᱟᱞᱟᱜ ᱠᱟᱱᱟ, ᱟᱨᱚ ᱦᱟᱞᱮ ᱜᱤᱧ ᱪᱟᱞᱟᱜᱼᱟ᱾ ᱱᱤᱭᱟᱹ ᱥᱩᱨ ᱥᱩᱨ ᱜᱮ ᱟᱨᱚ ᱱᱮᱣᱛᱟ ᱨᱮ ᱢᱤᱱᱟᱹᱧᱟ, ᱪᱟᱞᱟᱜ ᱤᱧ᱾ ᱟᱨᱚ 7 ᱫᱤᱱ ᱱᱮᱯᱟᱞ ᱫᱤᱥᱚᱢ ᱨᱤᱧ ᱛᱟᱦᱮᱱᱟ, ᱱᱚᱣᱟ ᱠᱚ ᱵᱟᱲᱟᱭ ᱞᱟᱹᱜᱤᱫ ᱛᱮ᱾ ᱟᱨ ᱤᱧᱟᱹᱜ ᱦᱚᱦᱚ ᱛᱮ ᱛᱮᱦᱮᱧ ᱟᱵᱮᱱ ᱵᱮᱱ ᱦᱮᱡ ᱠᱟᱱᱟ, ᱚᱱᱟᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱞᱮᱭᱟᱜ ᱱᱚᱣᱟ ᱤᱱᱴᱟᱨᱱᱮᱥᱱᱟᱞ ᱢᱮᱱᱢᱮ ᱱᱚᱣᱟ ᱥᱮᱢᱤᱱᱟᱨ ᱨᱮ᱾ ᱢᱟ ᱮᱱᱠᱷᱟᱱ ᱟᱯᱮ ᱠᱚᱦᱚᱸ ᱥᱟᱶᱛᱮ ᱡᱚᱛᱚ ᱠᱚ ᱤᱧᱟᱹᱜ ᱜᱩᱱ ᱢᱟᱱᱟᱣ ᱡᱚᱦᱟᱨ ᱟᱨ ᱫᱩᱞᱟᱹᱲ ᱵᱟᱲᱟᱭ ᱠᱟᱛᱮ ᱤᱧ ᱢᱩᱪᱟᱹᱫ ᱮᱫᱟ᱾ ᱢᱮᱱᱠᱷᱟᱱ ᱱᱚᱣᱟ ᱥᱤᱴᱤᱡᱮᱱᱥ ᱮᱢᱮᱱᱰᱢᱮᱱᱴ ᱮᱠᱴ ᱞᱮᱠᱟᱛᱮ ᱛᱩᱨᱩᱭ ᱜᱚᱴᱟᱝ ᱫᱷᱚᱨᱚᱢ ᱠᱳᱰ ᱮ ᱮᱢᱟ ᱠᱚ ᱠᱟᱱᱟᱭ, ᱟᱨ ᱵᱟᱹᱠᱤ ᱟᱵᱚ ᱟᱹᱫᱤᱵᱟᱹᱥᱤ, ᱟᱵᱚ ᱥᱟᱱᱛᱟᱲ ᱠᱚ ᱞᱮᱠᱟᱱ ᱟᱹᱫᱤᱵᱟᱹᱥᱤ ᱠᱚ ᱡᱚᱛᱚ ᱮᱴᱟᱜ ᱫᱷᱚᱨᱚᱢ ᱠᱚᱨᱮ ᱢᱟᱞᱚᱴ ᱵᱚᱱ ᱨᱮᱱᱟᱜ ᱡᱟᱦᱟᱸ ᱢᱤᱫᱴᱟᱝ ᱯᱟᱱᱛᱷᱟ ᱠᱚ ᱥᱟᱵ ᱟᱠᱟᱫᱼᱟ, ᱡᱮ ᱟᱵᱚᱣᱟᱜ ᱡᱟᱦᱟᱸ ᱫᱷᱚᱨᱚᱢ ᱰᱟᱦᱟᱨ ᱢᱮᱱᱟᱜᱼᱟ, ᱟᱵᱚ ᱫᱚ ᱮᱴᱟᱜ ᱫᱷᱚᱨᱚᱢ ᱠᱷᱚᱱ ᱫᱚ ᱥᱟᱱᱟᱢᱟᱜ ᱛᱮ ᱡᱩᱫᱟᱹ ᱜᱮ ᱛᱟᱵᱚᱱᱟ᱾ ᱟᱵᱚ ᱫᱚ ᱮᱴᱟᱜ ᱚᱠᱚᱭ ᱫᱷᱚᱨᱢᱚ ᱥᱟᱶ ᱨᱮᱦᱚᱸ, ᱦᱤᱱᱫᱩ ᱦᱩᱭᱩᱜ, ᱤᱥᱟᱹᱭ ᱦᱩᱭᱩᱜ, ᱵᱩᱫᱽᱫᱷᱚ ᱦᱩᱭᱩᱜ, ᱟᱨ ᱡᱟᱦᱟᱸᱭ ᱠᱚ ᱱᱩᱠᱩ ᱥᱚᱸᱜᱮ ᱵᱟᱝᱵᱚᱱ ᱥᱚᱞᱚᱢ ᱞᱚᱴᱚᱢᱚᱜᱼᱟ᱾ ᱟᱵᱚᱣᱟᱜ ᱢᱤᱫᱴᱟᱝ ᱰᱟᱦᱟᱨ ᱢᱮᱱᱟᱜᱼᱟ, ᱟᱹᱰᱤ ᱥᱟᱹᱨᱤ ᱥᱚᱱᱚᱛ, ᱥᱟᱹᱨᱤ ᱫᱷᱚᱨᱚᱢ ᱰᱟᱦᱟᱨ ᱢᱮᱱᱟᱜᱼᱟ᱾ ᱟᱵᱚᱣᱟᱜ ᱪᱚᱨᱪᱟ ᱢᱟ ᱢᱮᱱᱟᱜ ᱜᱮ, ᱚᱠᱚᱭ ᱟᱴᱚᱠ ᱵᱚᱱᱟᱭ? ᱟᱵᱚ ᱟᱛᱳ ᱚᱲᱟᱜ ᱨᱮ ᱟᱵᱚ ᱡᱟᱱᱟᱢ ᱠᱷᱚᱱ ᱵᱤᱦᱟᱹ ᱵᱟᱯᱞᱟ ᱜᱩᱡᱩᱜ ᱵᱩᱨᱩ ᱡᱚᱛᱚ ᱠᱤᱪᱷᱩ ᱜᱮ ᱟᱵᱚ ᱫᱚᱵᱚᱱ ᱢᱟᱱᱟᱣ ᱤᱫᱤᱭᱮᱫᱟ᱾ ᱟᱛᱳ ᱚᱲᱟᱜ ᱨᱮ ᱡᱚᱛᱚ ᱜᱮᱵᱚᱱ ᱠᱚᱨᱟᱣᱮᱫᱼᱟ, ᱚᱠᱚᱭ ᱦᱚᱸ ᱵᱟᱠᱚ ᱟᱴᱚᱠ ᱫᱟᱲᱮᱭᱟᱵᱚᱱᱟ᱾ ᱢᱮᱱᱠᱷᱟᱱ ᱟᱵᱚ ᱱᱤᱛᱚᱜ ᱡᱩᱢᱤᱫ ᱛᱮ ᱞᱟᱹᱲᱦᱟᱹᱭ ᱨᱮᱱᱟᱜ ᱵᱷᱟᱨᱚᱛ ᱥᱚᱨᱠᱟᱨ ᱴᱷᱮᱱ ᱟᱵᱚ ᱫᱚᱨᱵᱟᱨ ᱱᱤᱛ ᱫᱚ ᱤᱫᱤ ᱦᱩᱭᱩᱜᱼᱟ᱾ ᱯᱚᱪᱷᱤᱢ ᱵᱟᱝᱞᱟ ᱥᱚᱨᱠᱟᱨ ᱴᱷᱮᱱ ᱫᱚᱨᱵᱟᱨ ᱠᱟᱛᱮᱫ ᱱᱚᱰᱮᱱᱟᱜ ᱵᱤᱫᱷᱟᱱ ᱥᱚᱵᱷᱟ ᱨᱮ ᱟᱵᱚ ᱱᱚᱣᱟ ᱵᱤᱞ ᱠᱚ ᱟᱹᱜᱩ ᱠᱟᱛᱮ ᱵᱚᱱ ᱯᱟᱥ ᱦᱚᱪᱚ ᱟᱠᱟᱫᱼᱟ, ᱟᱵᱚᱣᱟᱜ ᱫᱷᱚᱨᱚᱢ ᱨᱮᱱᱟᱜ ᱢᱟᱱᱱᱚᱛᱟ ᱵᱚᱱ ᱟᱹᱫᱟᱹᱭ ᱟᱠᱟᱫᱼᱟ, ᱢᱮᱱᱠᱷᱟᱱ ᱠᱮᱱᱫᱨᱚ ᱥᱚᱨᱠᱟᱨ ᱴᱷᱮᱱ ᱱᱤᱛ ᱫᱚ ᱟᱹᱫᱟᱹᱭ ᱦᱩᱭᱩᱜᱼᱟ᱾ ᱛᱚ ᱟᱵᱚᱣᱟᱜ ᱟᱹᱱ ᱟᱹᱨᱤ, ᱠᱟᱥᱴᱚᱢᱟᱨᱤ ᱞᱚ, ᱛᱚ ᱟᱵᱚᱣᱟᱜ ᱱᱚᱣᱟ ᱮᱠᱴ ᱠᱚ ᱟᱵᱚ ᱞᱟᱹᱜᱤᱫ ᱛᱮ ᱪᱮᱫ ᱠᱚ ᱦᱩᱭ ᱫᱚᱨᱠᱟᱨ, ᱚᱱᱟ ᱠᱚᱦᱚᱸ ᱠᱚ ᱴᱩᱰᱟᱹᱜ ᱟᱠᱟᱫᱟ᱾ ᱛᱚ ᱱᱚᱜᱼᱚ ᱱᱚᱝᱠᱟᱱ ᱡᱟᱹᱛ ᱠᱟᱱᱟ ᱵᱚᱱ, ᱟᱵᱚᱛᱮ ᱟᱵᱚᱣᱟᱜ ᱫᱟᱲᱮ ᱥᱮ ᱟᱵᱚᱣᱟᱜ ᱞᱟᱠᱪᱟᱨ ᱨᱮᱱᱟᱜ, ᱟᱵᱚᱣᱟᱜ ᱫᱷᱚᱨᱚᱢ ᱨᱮᱱᱟᱜ, ᱟᱵᱚᱣᱟᱜ ᱯᱟᱹᱨᱥᱤ ᱨᱮᱱᱟᱜ, ᱟᱵᱚᱣᱟᱜ ᱥᱟᱱᱟᱢ ᱠᱤᱪᱷᱩ ᱫᱟᱲᱮ ᱡᱩᱫᱤ ᱟᱵᱚᱛᱮ ᱟᱵᱚ ᱵᱚᱱ ᱵᱩᱡᱷᱟᱹᱣ ᱧᱟᱢᱟ, ᱟᱵᱚ ᱫᱚ ᱪᱮᱞᱮ ᱦᱚᱸ ᱵᱟᱠᱚ ᱟᱴᱚᱠ ᱫᱟᱲᱮᱭᱟᱵᱚᱱᱟ᱾ ᱟᱞᱚᱵᱚᱱ ᱢᱚᱱᱮ ᱢᱟ ᱡᱟᱦᱟᱸ ᱨᱮᱜᱮ ᱵᱚᱱ ᱛᱟᱦᱮᱱ ᱡᱮ ᱟᱵᱚ ᱫᱚ ᱥᱚᱝᱠᱷᱟ ᱛᱮᱵᱚᱱ ᱠᱚᱢ ᱟᱹᱱᱤᱡᱼᱟ, ᱮᱠᱟᱞ ᱵᱟᱝᱟ᱾ ᱫᱷᱟᱹᱨᱛᱤ ᱨᱮ ᱱᱚᱝᱠᱟᱱ ᱫᱤᱥᱚᱢ ᱦᱚᱸ ᱢᱮᱱᱟᱜᱼᱟ ᱡᱮ ᱟᱵᱚ ᱠᱷᱚᱱ ᱟᱹᱰᱤ ᱠᱚᱢ ᱦᱚᱲ ᱟᱛᱮ, ᱥᱚᱝᱠᱷᱟ ᱛᱮ ᱟᱹᱰᱤ ᱠᱚᱢ ᱦᱚᱲ ᱟᱛᱮᱫ ᱦᱚᱸ ᱫᱤᱥᱚᱢ ᱪᱟᱞᱟᱜ ᱠᱟᱱ ᱛᱟᱠᱚᱣᱟ᱾ ᱟᱨ ᱚᱸᱰᱮ ᱟᱵᱚ ᱯᱨᱟᱭ 1 ᱠᱳᱴᱤ ᱜᱟᱱ ᱦᱚᱲ ᱥᱟᱱᱛᱟᱲ ᱛᱮᱵᱚᱱ ᱨᱚᱲ ᱠᱟᱱᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱫᱟᱲᱮ ᱛᱟᱵᱚᱱ᱾ ᱛᱚ ᱥᱚᱝᱠᱷᱟ ᱞᱮᱠᱟ ᱛᱮᱦᱚᱸ ᱵᱟᱵᱚᱱ ᱠᱚᱢᱟ, ᱢᱮᱱᱠᱷᱟᱱ ᱟᱵᱚᱣᱟᱜ ᱱᱚᱜᱼᱚ ᱱᱚᱣᱟ ᱦᱤᱨᱤᱡ ᱯᱟᱹᱥᱤᱨ ᱡᱟᱦᱟᱸ ᱚᱵᱚᱥᱛᱷᱟ, ᱱᱚᱜᱼᱚ ᱱᱚᱣᱟ ᱡᱩᱢᱤᱫ ᱞᱟᱹᱠᱛᱤ ᱠᱟᱱ ᱛᱟᱵᱚᱱᱟ᱾ ᱟᱨ ᱥᱟᱹᱨᱤ ᱫᱷᱚᱨᱚᱢ ᱰᱟᱦᱟᱨ ᱛᱮᱜᱮ ᱟᱵᱚᱭ ᱡᱩᱢᱤᱫᱮᱫ ᱵᱚᱱᱟ, ᱟᱨ ᱡᱩᱢᱤᱫᱚᱜᱼᱟ ᱵᱚᱱ, ᱟᱨ ᱟᱵᱚ ᱞᱟᱹᱲᱦᱟᱹᱭ ᱵᱚᱱ ᱞᱟᱦᱟ ᱤᱫᱤᱭᱟ᱾ ᱟᱵᱚ ᱵᱷᱤᱛᱨᱤ ᱨᱮ ᱦᱟᱺᱰᱤ ᱯᱟᱹᱣᱨᱟᱹ ᱨᱮᱱᱟᱜ ᱪᱚᱞ ᱢᱮᱱᱟᱜᱼᱟ, ᱢᱮᱱᱠᱷᱟᱱ ᱫᱚ ᱵᱚᱸᱜᱟ ᱵᱩᱨᱩ ᱞᱟᱹᱜᱤᱫ ᱪᱚᱰᱚᱨ ᱥᱩᱢᱩᱝ ᱛᱮᱜᱮ ᱟᱵᱚ ᱠᱟᱹᱢᱤ ᱪᱟᱞᱟᱜᱼᱟ᱾ ᱧᱩ ᱛᱚᱦᱮᱞ ᱨᱮᱱᱟᱜ ᱠᱟᱛᱷᱟ ᱫᱚ ᱵᱟᱠᱚ ᱞᱟᱹᱭᱟ᱾ ᱛᱚ ᱧᱩ ᱛᱚᱦᱮᱞ ᱥᱮ ᱦᱟᱺᱰᱤ ᱯᱟᱹᱣᱨᱟᱹ ᱨᱮᱫᱚ ᱥᱟᱶᱛᱟ ᱵᱟᱵᱚᱱ ᱰᱩᱵᱩᱡᱟ᱾ Welcome back to Santhali Thought. ᱟᱯᱮ ᱡᱟᱦᱟᱸᱭ ᱠᱚᱯᱮ ᱥᱮᱴᱮᱨ ᱟᱠᱟᱱᱟ ᱡᱮ ᱱᱟᱣᱟ ᱠᱟᱛᱷᱟ ᱟᱸᱡᱚᱢ ᱦᱚᱪᱚ ᱯᱮᱭᱟᱹᱧ, ᱛᱚ ᱱᱟᱣᱟ ᱠᱟᱛᱷᱟ ᱫᱚ ᱤᱧ ᱫᱩᱧ ᱢᱮᱱᱟ ᱟᱯᱮ ᱥᱟᱱᱟᱢ ᱠᱚᱴᱷᱮᱱ ᱜᱮ ᱢᱮᱱᱟᱜ ᱟᱠᱟᱫᱟ᱾ ᱟᱯᱮ ᱡᱟᱦᱟᱸᱭ ᱠᱚᱯᱮ ᱫᱩᱲᱩᱵ ᱟᱠᱟᱱ ᱛᱟᱵᱚᱱᱟ, ᱡᱚᱛᱚ ᱜᱮ ᱥᱟᱹᱨᱤ ᱫᱷᱚᱨᱚᱢ ᱨᱮᱱᱟᱜ ᱪᱚᱴ ᱯᱷᱮᱰ ᱜᱟᱹᱦᱤᱨ ᱠᱟᱛᱷᱟ ᱫᱚ ᱡᱚᱛᱚ ᱜᱮᱯᱮ ᱵᱟᱰᱟᱭ ᱛᱟᱵᱚᱱᱟ, ᱵᱩᱡᱷᱟᱹᱣ ᱟᱯᱮ᱾ ᱱᱚᱣᱟ ᱥᱟᱹᱨᱤ ᱫᱷᱚᱨᱚᱢ ᱡᱩᱢᱤᱫ ᱨᱮ, ᱪᱟᱨᱪᱟᱣ ᱨᱮ, ᱚᱱᱟ ᱞᱟᱹᱜᱤᱫ ᱛᱮᱜᱮ ᱯᱮ ᱫᱟᱹᱲ ᱥᱮᱴᱮᱨ ᱟᱠᱟᱱᱟ᱾ ᱢᱮᱱᱠᱷᱟᱱ ᱟᱵᱚᱣᱟᱜ ᱱᱚᱣᱟ ᱡᱩᱜᱩᱫ ᱥᱟᱹᱨᱤ ᱫᱷᱚᱨᱚᱢ ᱪᱚᱨᱪᱟ ᱨᱮᱱᱟᱝ ᱟᱵᱚᱨᱮᱱ ᱫᱟᱨᱟᱭ ᱠᱟᱱ ᱢᱟᱹᱭ ᱛᱟᱠᱚ, ᱵᱟᱹᱵᱩ ᱛᱟᱠᱚ, ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱩᱠᱩ ᱠᱚ ᱛᱟᱞᱟᱨᱮ ᱟᱹᱰᱤ ᱥᱟᱸᱜᱮ ᱛᱮ ᱱᱚᱣᱟ ᱨᱮᱱᱟᱜ ᱛᱮᱛᱮᱫ ᱵᱟᱰᱟᱭ ᱦᱚᱪᱚ ᱞᱟᱹᱠᱛᱤ ᱠᱟᱱᱟ᱾ ᱡᱩᱜᱽ ᱨᱮᱱᱟᱜ ᱪᱟᱦᱤᱫᱟ ᱞᱮᱠᱟᱛᱮ, ᱡᱩᱜᱽ ᱨᱮᱱᱟᱜ ᱪᱟᱦᱤᱫᱟ ᱫᱚ ᱱᱚᱜᱼᱚᱭ ᱡᱮ ᱥᱚᱦᱚᱨ ᱵᱟᱡᱟᱨ ᱨᱮ ᱛᱟᱦᱮᱸ, ᱱᱚᱜᱼᱚᱭ ᱡᱮ ᱚᱞᱚᱜ ᱯᱟᱲᱦᱟᱣ ᱠᱷᱟᱹᱛᱤᱨ ᱛᱮ ᱫᱮᱥ ᱫᱤᱥᱚᱢ ᱵᱚᱱ ᱫᱟᱬᱟᱱ ᱠᱟᱱᱟ, ᱡᱟᱦᱟᱱᱟᱜ ᱜᱮᱵᱚᱱ ᱥᱮᱬᱟᱭ, ᱱᱟᱣᱟ ᱱᱟᱣᱟ ᱯᱟᱹᱨᱥᱤ ᱵᱚᱱ ᱥᱮᱬᱟᱭ, ᱞᱟᱠᱪᱟᱨ ᱵᱚᱱ ᱥᱮᱬᱟᱭ, ᱱᱟᱣᱟ ᱱᱟᱣᱟ ᱡᱤᱱᱤᱥ ᱵᱚᱱ ᱧᱮᱞ, ᱢᱮᱱᱠᱷᱟᱱ ᱟᱯᱱᱟᱨᱟᱜ ᱡᱟᱦᱟᱸ ᱵᱩᱴᱟᱹ, ᱫᱷᱚᱨᱚᱢ ᱨᱮᱱᱟᱜ ᱡᱟᱦᱟᱸ ᱵᱩᱴᱟᱹ, ᱥᱟᱶᱛᱟ ᱨᱮᱱᱟᱜ ᱡᱟᱦᱟᱸ ᱵᱩᱴᱟᱹ, ᱜᱷᱟᱨᱚᱸᱡᱽ ᱨᱮᱱᱟᱜ ᱡᱟᱦᱟᱸ ᱵᱩᱴᱟᱹ, ᱟᱭᱳ ᱵᱟᱵᱟᱣᱟᱜ ᱡᱟᱦᱟᱸ ᱩᱯᱨᱩᱢ, ᱱᱚᱣᱟ ᱫᱚ ᱴᱷᱤᱠ ᱴᱷᱤᱠ ᱫᱚᱦᱚᱭ ᱦᱩᱭᱩᱜ ᱛᱟᱵᱚᱱᱟ᱾ ᱱᱚᱣᱟ ᱪᱮᱫ ᱞᱮᱠᱟ ᱢᱤᱫᱴᱟᱝ ᱩᱭᱦᱟᱹᱨ ᱛᱮᱱᱟᱜ, ᱛᱮᱦᱮᱧ ᱟᱵᱚ ᱵᱚᱱ ᱫᱟᱹᱲ ᱡᱟᱣᱨᱟᱜ ᱠᱟᱱᱟ, ᱵᱷᱟᱨᱚᱛ ᱥᱚᱨᱠᱟᱨ ᱱᱚᱣᱟ ᱫᱤᱥᱚᱢ ᱨᱮᱱᱟᱜ ᱥᱤᱠᱩᱞᱟᱨᱤᱡᱚᱢ, ᱡᱷᱚᱛᱚ ᱫᱷᱚᱨᱢᱚ ᱨᱮᱱᱟᱜ ᱡᱮ ᱢᱤᱫᱴᱟᱝ ᱟᱹᱭᱫᱟᱹᱨ ᱥᱚᱝᱵᱤᱫᱷᱟᱱ ᱨᱮ ᱚᱞ ᱢᱮᱱᱟᱜᱼᱟ, ᱢᱟᱹᱱ ᱢᱮᱱᱟᱜᱼᱟ, ᱪᱚᱨᱪᱟ ᱨᱮᱱᱟᱜ ᱟᱹᱭᱫᱟᱹᱨ, ᱢᱮᱱᱠᱷᱟᱱ ᱱᱚᱣᱟ ᱥᱤᱴᱤᱡᱮᱱᱥ ᱮᱢᱮᱱᱰᱢᱮᱱᱴ ᱮᱠᱴ ᱞᱮᱠᱟᱛᱮ ᱛᱩᱨᱩᱭ ᱜᱚᱴᱟᱝ ᱫᱷᱚᱨᱚᱢ ᱠᱳᱰ ᱮ ᱮᱢᱟ ᱠᱚ ᱠᱟᱱᱟᱭ᱾ ᱟᱨ ᱵᱟᱹᱠᱤ ᱟᱵᱚ ᱟᱹᱫᱤᱵᱟᱹᱥᱤ, ᱟᱵᱚ ᱥᱟᱱᱛᱟᱲ ᱠᱚ ᱞᱮᱠᱟᱱ ᱟᱹᱫᱤᱵᱟᱹᱥᱤ ᱠᱚ ᱡᱚᱛᱚ ᱮᱴᱟᱜ ᱫᱷᱚᱨᱚᱢ ᱠᱚᱨᱮ ᱢᱟᱞᱚᱴ ᱵᱚᱱ ᱨᱮᱱᱟᱜ ᱡᱟᱦᱟᱸ ᱢᱤᱫᱴᱟᱝ ᱯᱟᱱᱛᱷᱟ ᱠᱚ ᱥᱟᱵ ᱟᱠᱟᱫᱼᱟ, ᱱᱚᱣᱟ ᱨᱮ ᱟᱞᱚ ᱠᱚ ᱢᱟᱞᱚᱴ ᱫᱟᱲᱮᱭᱟᱵᱚᱱ᱾ ᱱᱚᱜᱼᱚ ᱱᱚᱣᱟ ᱦᱩᱫᱤᱥ ᱠᱟᱛᱮ ᱜᱮ ᱟᱵᱚ ᱱᱩᱱᱫᱤᱱ ᱡᱟᱦᱟᱸ ᱥᱟᱹᱨᱤ ᱫᱷᱚᱨᱚᱢ ᱵᱚᱱ ᱪᱚᱨᱪᱟ ᱟᱹᱜᱩ ᱟᱠᱟᱫᱟ, ᱡᱟᱦᱮᱨ ᱨᱮ ᱡᱟᱦᱟᱸ ᱵᱚᱱ ᱵᱚᱸᱜᱟ ᱟᱹᱜᱩ ᱟᱠᱟᱫᱟ, ᱟᱛᱳ ᱚᱲᱟᱜ ᱥᱟᱶᱛᱟ ᱨᱮ ᱡᱟᱦᱟᱸ ᱠᱚ ᱱᱮᱢᱟᱪᱟᱨ ᱟᱹᱱ ᱟᱹᱨᱤ ᱵᱚᱱ ᱢᱟᱱᱟᱣ ᱟᱹᱜᱩ ᱟᱠᱟᱫᱟ, ᱢᱟᱱᱟᱣ ᱦᱮᱡ ᱟᱠᱟᱱᱟ, ᱢᱟᱱᱟᱣ ᱥᱮᱱᱚᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱱᱚᱜᱼᱚᱭ ᱡᱮ ᱦᱩᱞᱥᱟᱹᱭ 2021 ᱠᱷᱚᱱ ᱵᱚᱱ ᱮᱦᱚᱵ ᱠᱮᱫᱟ, ᱚᱱᱟ ᱫᱚ ᱱᱚᱜᱼᱚ ᱱᱚᱣᱟ ᱢᱤᱫᱴᱟᱝ ᱱᱟᱣᱟ ᱡᱩᱜᱽ ᱨᱮᱱᱟᱜ ᱫᱟᱹᱵᱤ ᱞᱮᱠᱟᱛᱮ, ᱡᱮ ᱟᱵᱚᱣᱟᱜ ᱡᱟᱦᱟᱸ ᱫᱷᱚᱨᱚᱢ ᱰᱟᱦᱟᱨ ᱢᱮᱱᱟᱜᱼᱟ, ᱟᱵᱚ ᱫᱚ ᱮᱴᱟᱜ ᱫᱷᱚᱨᱚᱢ ᱠᱷᱚᱱ ᱫᱚ ᱥᱟᱱᱟᱢᱟᱜ ᱛᱮ ᱡᱩᱫᱟᱹ ᱜᱮ ᱛᱟᱵᱚᱱᱟ᱾ ᱟᱵᱚ ᱫᱚ ᱮᱴᱟᱜ ᱚᱠᱚᱭ ᱫᱷᱚᱨᱢᱚ ᱥᱚᱸᱜᱮ ᱦᱚᱸ, ᱦᱤᱱᱫᱩ ᱦᱩᱭᱩᱜ, ᱤᱥᱟᱹᱭ ᱦᱩᱭᱩᱜ, ᱵᱩᱫᱽᱫᱷᱚ ᱦᱩᱭᱩᱜ, ᱟᱨ ᱡᱟᱦᱟᱸᱭ ᱠᱚ, ᱱᱩᱠᱩ ᱥᱚᱸᱜᱮ ᱵᱟᱝᱵᱚᱱ ᱥᱚᱞᱚᱢ ᱞᱚᱴᱚᱢᱚᱜᱼᱟ᱾ ᱟᱵᱚᱣᱟᱜ ᱢᱤᱫᱴᱟᱝ ᱰᱟᱦᱟᱨ ᱢᱮᱱᱟᱜᱼᱟ, ᱟᱹᱰᱤ ᱥᱟᱹᱨᱤ ᱥᱚᱱᱚᱛ, ᱥᱟᱹᱨᱤ ᱫᱷᱚᱨᱚᱢ ᱰᱟᱦᱟᱨ ᱢᱮᱱᱟᱜᱼᱟ᱾ ᱚᱱᱟ ᱨᱮᱱᱟᱜ ᱦᱚᱸ ᱡᱟᱛᱮ ᱢᱟᱱᱱᱚᱛᱟᱭ ᱧᱟᱢ ᱵᱷᱟᱨᱚᱛ ᱥᱚᱨᱠᱟᱨ ᱴᱷᱮᱱ, ᱚᱱᱟ ᱞᱟᱹᱜᱤᱫ ᱢᱤᱫᱴᱟᱝ ᱦᱩᱞᱥᱟᱹᱭ ᱱᱚᱣᱟ 2021 ᱨᱮ ᱥᱟᱹᱨᱤ ᱫᱷᱚᱨᱚᱢ ᱠᱳᱰ ᱠᱚᱢᱤᱴᱤ, ᱵᱤᱵᱷᱤᱱᱱᱚ ᱥᱚᱝᱜᱚᱴᱷᱚᱱ ᱟᱸᱡᱚᱢᱮᱫ ᱜᱮᱭᱟ, ᱡᱩᱢᱤᱫ ᱠᱟᱛᱮ ᱡᱚᱛᱚ ᱡᱮᱞᱟ ᱨᱮ ᱰᱮᱯᱩᱴᱮᱥᱚᱱ ᱦᱩᱭ ᱠᱟᱱᱟ᱾ ᱟᱵᱚ ᱜᱚᱴᱟ ᱯᱟᱠᱟᱲ ᱱᱚᱣᱟ ᱨᱮᱱᱟᱜ ᱛᱟᱨᱟᱥ ᱵᱚᱱ ᱮᱢ ᱮᱫᱟ᱾ ᱠᱳᱞᱠᱟᱛᱟ ᱱᱟᱜᱟᱨ ᱨᱮ ᱨᱟᱱᱤ ᱨᱟᱥᱢᱚᱱᱤ ᱨᱳᱰ ᱨᱮᱦᱚᱸ ᱟᱵᱚᱣᱟᱜ ᱱᱚᱣᱟ ᱠᱚ ᱫᱟᱹᱵᱤ ᱵᱚᱱ ᱤᱫᱤ ᱠᱟᱫᱟ, ᱡᱟᱛᱮ ᱟᱵᱚ ᱥᱟᱹᱨᱤ ᱫᱷᱚᱨᱚᱢ ᱨᱮᱱᱟᱜ ᱠᱳᱰ ᱵᱚᱱ ᱧᱟᱢ, ᱟᱵᱚᱣᱟᱜ ᱢᱟᱱᱱᱚᱛᱟ ᱵᱚᱱ ᱧᱟᱢ᱾ ᱢᱮᱱᱠᱷᱟᱱ ᱱᱚᱣᱟ ᱥᱟᱹᱨᱤ ᱫᱷᱚᱨᱚᱢ ᱨᱮᱱᱟᱝ ᱱᱚᱜᱼᱚᱭ ᱡᱮ ᱟᱹᱜᱤᱞ ᱟᱨ ᱱᱤᱛ ᱟᱨ ᱦᱟᱯᱮᱱ, ᱱᱚᱣᱟ ᱠᱚ ᱡᱟᱦᱟᱸ ᱠᱟᱛᱷᱟ, ᱛᱚ ᱱᱚᱣᱟ ᱫᱚ ᱟᱵᱚᱣᱟᱜ ᱱᱚᱣᱟ ᱪᱚᱨᱪᱟ ᱵᱷᱤᱛᱨᱤ ᱨᱮᱜᱮ ᱛᱟᱦᱮᱱᱟ, ᱛᱟᱦᱮᱸ ᱠᱟᱱᱟ, ᱢᱮᱱᱟᱜ ᱟᱠᱟᱫᱟ᱾ ᱟᱨᱚ ᱟᱵᱚᱨᱮᱱ ᱦᱤᱡᱩᱜ ᱠᱟᱱ ᱫᱤᱱ ᱨᱮᱱ ᱯᱚᱝ ᱯᱚᱝᱲᱟ ᱵᱤᱨᱟᱹᱫᱟᱹᱞᱤ ᱠᱚ, ᱱᱩᱠᱩ ᱱᱟᱜ ᱠᱷᱟᱱ ᱱᱚᱣᱟ ᱫᱚᱠᱚ ᱥᱚᱛᱚ ᱤᱫᱤᱭᱟ, ᱱᱩᱠᱩ ᱪᱮᱛᱟᱱ ᱨᱮ ᱟᱸᱜᱤᱵᱷᱟᱨ ᱛᱟᱦᱮᱱᱟ᱾ ᱛᱚ ᱱᱚᱜᱼᱚ ᱱᱚᱣᱟ ᱡᱩᱢᱤᱫ ᱨᱮ ᱛᱮᱦᱮᱧ ᱱᱚᱣᱟ ᱯᱚᱨᱤᱥᱛᱷᱤᱛᱤ ᱨᱮ ᱚᱞᱯᱚ ᱦᱚᱲ ᱵᱚᱱ ᱦᱮᱡ ᱟᱠᱟᱱᱟ, ᱢᱮᱱᱠᱷᱟᱱ ᱟᱵᱚᱣᱟᱜ ᱱᱚᱣᱟ ᱵᱟᱰᱟᱭ ᱞᱟᱹᱠᱛᱤ ᱠᱟᱱᱟ ᱡᱮ ᱞᱟᱹᱲᱦᱟᱹᱭ ᱪᱮᱫ ᱞᱮᱠᱟ ᱥᱚᱨᱠᱟᱨ ᱥᱚᱸᱜᱮ ᱢᱮᱱᱟᱜᱼᱟ, ᱞᱟᱹᱲᱦᱟᱹᱭ ᱫᱚ ᱟᱵᱚ ᱵᱷᱤᱛᱨᱤ ᱨᱮᱦᱚᱸ ᱢᱮᱱᱟᱜᱼᱟ᱾ ᱟᱵᱚ ᱵᱷᱤᱛᱨᱤ ᱨᱮ ᱪᱮᱫ ᱞᱮᱠᱟ? ᱟᱵᱚ ᱟᱛᱳ ᱚᱲᱟᱜ ᱨᱮ, ᱥᱚᱦᱚᱨ ᱵᱟᱡᱟᱨ ᱨᱮ, ᱟᱹᱰᱤ ᱴᱷᱟᱶ ᱨᱮᱜᱮ ᱟᱵᱚᱣᱟᱜ ᱱᱚᱣᱟ ᱠᱚ ᱪᱚᱨᱪᱟ ᱟᱨᱚ ᱠᱟᱡᱟᱠ ᱡᱟᱛᱮ ᱵᱚᱱ ᱪᱟᱞᱟᱣ ᱤᱫᱤ ᱫᱟᱲᱮᱭᱟᱜ, ᱱᱚᱜᱼᱚ ᱱᱚᱣᱟ ᱫᱚ ᱪᱚᱨᱪᱟ ᱟᱨᱚ ᱥᱟᱸᱜᱮ ᱦᱩᱭᱩᱜ ᱛᱟᱵᱚᱱᱟ᱾ ᱟᱛᱳ ᱚᱲᱟᱜ ᱨᱮ ᱱᱚᱝᱠᱟ ᱫᱷᱚᱨᱚᱢ ᱨᱮᱱᱟᱜ ᱫᱚᱨᱵᱟᱨ ᱠᱚᱨᱟᱣ ᱦᱩᱭᱩᱜᱼᱟ᱾ ᱟᱵᱚ ᱱᱚᱜᱼᱚᱭ ᱡᱮ ᱱᱚᱰᱮ ᱵᱚᱱ ᱡᱟᱣᱨᱟ ᱟᱠᱟᱱᱟ, ᱢᱮᱱᱠᱷᱟᱱ ᱫᱷᱚᱨᱚᱢ ᱨᱮᱱᱟᱜ ᱟᱹᱰᱤ ᱩᱛᱟᱹᱨ ᱠᱟᱹᱢᱤ ᱜᱮ ᱢᱮᱱᱟᱜᱼᱟ, ᱡᱟᱦᱟᱸ ᱫᱚ ᱱᱚᱰᱮ ᱫᱚ ᱠᱟᱛᱷᱟ ᱫᱚᱵᱚᱱ ᱜᱟᱞᱚᱪ ᱢᱤᱫ ᱮᱫᱟ, ᱢᱮᱱᱠᱷᱟᱱ ᱫᱚ ᱟᱵᱚ ᱫᱷᱚᱨᱚᱢ ᱡᱩᱫᱤ ᱠᱟᱹᱢᱤ ᱵᱚᱱ ᱮᱦᱚᱵᱟ, ᱡᱮ ᱢᱤᱫᱴᱟᱝ ᱵᱚᱸᱜᱟ ᱵᱩᱨᱩ, ᱡᱮ ᱵᱟᱦᱟ ᱨᱮᱱᱟᱜ ᱜᱮ ᱡᱩᱫᱤ ᱵᱚᱱ ᱮᱦᱚᱵᱟ, ᱛᱤᱱᱟᱹᱜ ᱨᱚᱠᱚᱢ ᱥᱮᱨᱮᱧ ᱫᱩᱨᱟᱹᱝ ᱢᱮᱱᱟᱜᱼᱟ, ᱵᱤᱱᱛᱤ ᱵᱟᱠᱷᱮᱬ ᱢᱮᱱᱟᱜᱼᱟ, ᱚᱱᱠᱟᱜᱮ ᱱᱟᱱᱟ ᱦᱩᱱᱟᱹᱨ ᱟᱵᱚᱣᱟᱜ ᱠᱟᱨᱟᱢ ᱵᱤᱱᱛᱤ, ᱟᱵᱜᱮ ᱥᱮ ᱡᱚᱢᱥᱤᱢ ᱥᱮ ᱟᱨᱚ ᱡᱟᱦᱟᱸ ᱠᱚ ᱵᱚᱸᱜᱟ ᱵᱩᱨᱩ ᱨᱮ, ᱪᱷᱟᱹᱴᱭᱟᱹᱨ ᱨᱮ, ᱱᱚᱣᱟ ᱵᱷᱟᱸᱰᱟᱱ ᱨᱮ ᱱᱟᱱᱟ ᱦᱩᱱᱟᱹᱨ ᱵᱤᱱᱛᱤ ᱢᱮᱱᱟᱜᱼᱟ᱾ ᱡᱚᱛᱚ ᱜᱮ ᱟᱵᱚᱣᱟᱜ ᱱᱚᱣᱟ ᱫᱷᱚᱨᱚᱢ ᱵᱮᱲᱦᱟᱭ ᱛᱮ ᱟᱵᱚᱣᱟᱜ ᱡᱟᱱᱟᱢ ᱠᱷᱚᱱ ᱜᱩᱡᱩᱜ ᱫᱷᱟᱹᱵᱤᱡ, ᱦᱟᱨᱟ ᱵᱩᱨᱩ, ᱵᱤᱦᱟᱹ ᱵᱟᱯᱞᱟ, ᱥᱟᱱᱟᱢᱟᱜ ᱜᱮ ᱟᱵᱚ ᱱᱚᱣᱟ ᱥᱟᱹᱨᱤ ᱫᱷᱚᱨᱚᱢ ᱵᱮᱲᱦᱟᱭ ᱛᱮᱵᱚᱱ ᱥᱮᱱᱚᱜ ᱠᱟᱱᱟ᱾ ᱛᱚ ᱱᱚᱜᱼᱚ ᱱᱚᱣᱟ ᱥᱮᱱᱚᱜ ᱠᱟᱱᱟ ᱵᱚᱱ, ᱱᱚᱣᱟ ᱢᱟ ᱥᱟᱱᱟᱢ ᱦᱚᱲ ᱜᱮᱵᱚᱱ ᱞᱟᱹᱭ ᱮᱫᱟ, ᱢᱮᱱᱠᱷᱟᱱ ᱱᱚᱜᱼᱚᱭ ᱡᱮ ᱪᱷᱩᱛ ᱥᱟᱲᱟᱣ ᱠᱷᱚᱱ ᱮᱦᱚᱵ ᱠᱟᱛᱮ ᱪᱮᱫ ᱠᱚᱠᱚ ᱠᱟᱹᱢᱤᱭᱮᱫᱟ, ᱱᱚᱣᱟ ᱠᱟᱹᱢᱤ ᱛᱚ ᱟᱨ ᱱᱚᱰᱮ ᱱᱚᱣᱟ ᱫᱮᱥᱵᱚᱱᱫᱷᱩ ᱦᱚᱞ ᱨᱮᱫᱚ ᱵᱟᱵᱚᱱ ᱩᱫᱩᱜ ᱫᱟᱲᱮᱭᱟᱜᱼᱟ᱾ ᱱᱚᱣᱟ ᱫᱚ ᱟᱛᱳ ᱚᱲᱟᱜ ᱨᱮ ᱚᱠᱛᱚ ᱱᱟᱹᱯᱤᱛ ᱚᱱᱟ ᱠᱚ ᱠᱟᱹᱢᱤ ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ ᱟᱨ ᱥᱟᱯᱟᱵ ᱛᱤ ᱥᱟᱱᱟᱢ ᱠᱚ ᱟᱛᱮ ᱜᱮ ᱢᱤᱫᱴᱟᱝ ᱢᱤᱫᱴᱟᱝ ᱠᱟᱹᱢᱤ ᱚᱱᱟ ᱠᱚ ᱪᱤᱠᱟᱹᱲ ᱤᱫᱤᱭᱮᱫᱟ᱾ ᱢᱮᱱᱠᱷᱟᱱ ᱚᱱᱟ ᱨᱮᱱᱟᱜ ᱱᱚᱜᱼᱚᱭ ᱡᱮ ᱩᱴᱤ ᱩᱴᱤ ᱠᱟᱹᱢᱤ ᱠᱚᱫᱚ ᱱᱚᱣᱟ ᱰᱟᱭᱟᱥ ᱠᱷᱚᱱ ᱫᱚ ᱵᱟᱵᱚᱱ ᱞᱟᱹᱭ ᱩᱪᱷᱟᱹᱱ ᱫᱟᱲᱮᱭᱟᱜᱼᱟ᱾ ᱛᱚ ᱟᱹᱰᱤ ᱩᱛᱟᱹᱨ ᱥᱚᱢᱚᱭ ᱞᱟᱜᱟᱜᱼᱟ, ᱵᱟᱠᱚ ᱪᱤᱠᱟᱹᱭᱟ᱾ ᱢᱮᱱᱠᱷᱟᱱ ᱱᱚᱣᱟ ᱢᱮᱱᱟᱜ ᱛᱟᱵᱚᱱᱟ᱾ ᱟᱨ ᱱᱚᱣᱟ ᱠᱚ ᱟᱵᱚᱣᱟᱜ ᱡᱟᱦᱟᱸ ᱟᱹᱨᱤ ᱢᱮᱱᱟᱜ ᱟᱠᱟᱫᱟ, ᱚᱱᱟ ᱠᱚ ᱯᱨᱚᱛᱮᱠᱴᱤ ᱟᱹᱨᱤ ᱜᱮ ᱢᱤᱫᱴᱟᱝ ᱵᱷᱤᱛᱨᱤ ᱠᱟᱛᱷᱟ ᱢᱮᱱᱟᱜᱼᱟ, ᱛᱮᱛᱮᱫ ᱢᱮᱱᱟᱜᱼᱟ, ᱡᱟᱦᱟᱸ ᱫᱚ ᱢᱮᱱ ᱫᱟᱠᱚ ᱱᱚᱣᱟ ᱨᱤᱞᱤᱡᱮᱱ ᱟᱨ ᱯᱷᱤᱞᱳᱡᱚᱯᱷᱤ, ᱡᱮ ᱫᱷᱚᱨᱢᱚ ᱟᱨ ᱫᱚᱨᱥᱚᱱ, ᱡᱮ ᱟᱵᱚ ᱥᱟᱱᱛᱟᱲ ᱨᱤᱞᱤᱡᱤᱭᱟᱱᱟᱜ ᱱᱚᱣᱟ ᱨᱮᱱᱟᱜ ᱪᱮᱫ ᱠᱚ ᱱᱚᱣᱟ ᱨᱤᱪᱩᱣᱟᱞᱥ ᱢᱮᱱᱟᱜᱼᱟ, ᱟᱨ ᱱᱚᱣᱟ ᱠᱟᱛᱷᱟ ᱨᱮᱱᱟᱜ ᱯᱷᱤᱞᱳᱡᱚᱯᱷᱤ ᱵᱷᱤᱛᱨᱤ ᱠᱟᱛᱷᱟ ᱠᱚᱫᱚ ᱪᱮᱫ ᱠᱟᱱᱟ, ᱡᱚᱛᱚᱣᱟᱜ ᱜᱮ ᱢᱮᱱᱟᱜ ᱛᱟᱵᱚᱱᱟ᱾ ᱟᱵᱚ ᱱᱚᱣᱟ ᱫᱷᱚᱨᱚᱢ ᱵᱮᱲᱦᱟᱭ ᱛᱮ ᱡᱚᱛᱚ ᱠᱟᱹᱢᱤ ᱨᱮᱜᱮ ᱢᱮᱱᱟᱜ ᱟᱠᱟᱫᱟ᱾ ᱠᱟᱹᱢᱤ ᱨᱮ ᱢᱮᱱᱟᱜᱼᱟ, ᱵᱤᱱᱛᱤ ᱵᱟᱠᱷᱮᱲ ᱨᱮ ᱢᱮᱱᱟᱜᱼᱟ, ᱥᱮᱨᱮᱧ ᱫᱩᱨᱟᱹᱝ ᱨᱮ ᱢᱮᱱᱟᱜᱼᱟ᱾ ᱢᱮᱱᱠᱷᱟᱱ ᱱᱚᱣᱟ ᱰᱟᱭᱟᱥ ᱠᱷᱚᱱ ᱫᱚ ᱢᱤᱫ ᱜᱷᱟᱹᱲᱤᱡ ᱛᱮ ᱡᱚᱛᱚ ᱵᱟᱝᱵᱚᱱ ᱟᱸᱡᱚᱢ ᱧᱟᱢᱟ᱾ ᱛᱚ ᱢᱮᱱᱟᱜ ᱛᱟᱵᱚᱱᱟ᱾ ᱛᱚ ᱱᱚᱣᱟ ᱟᱭᱰᱮᱱᱴᱤᱴᱤ ᱟᱵᱚᱣᱟᱜ ᱡᱟᱦᱟᱸ ᱨᱮ ᱢᱮᱱᱟᱜ ᱟᱠᱟᱫᱟ, ᱟᱵᱚ ᱥᱟᱱᱟᱢ ᱠᱚ ᱵᱷᱤᱛᱨᱤ ᱨᱮ ᱱᱚᱣᱟ ᱵᱚᱱ ᱵᱩᱡᱷᱟᱹᱣ ᱢᱟ, ᱵᱩᱡᱷᱟᱹᱣ ᱦᱚᱪᱚ ᱠᱚᱣᱟ ᱵᱚᱱ ᱟᱵᱚᱨᱮᱱ ᱯᱚᱝ ᱯᱚᱝᱲᱟ ᱠᱚ᱾ ᱟᱛᱳ, ᱟᱹᱰᱤ ᱩᱛᱟᱹᱨ ᱟᱛᱳ ᱢᱮᱱᱟᱜᱼᱟ ᱡᱟᱦᱟᱸ ᱠᱚᱨᱮ ᱫᱚ ᱥᱟᱱᱟᱢᱟᱜ ᱪᱚᱨᱪᱟ ᱚᱱᱠᱟ ᱞᱮᱠᱟ ᱵᱟᱝ ᱦᱩᱭᱩᱜᱼᱟ᱾ ᱛᱚ ᱚᱱᱟ ᱠᱚ ᱡᱚᱛᱚ ᱠᱚᱨᱱᱟᱨ ᱨᱮᱜᱮ ᱟᱵᱚ ᱥᱟᱱᱛᱟᱲ ᱢᱤᱫ ᱯᱟᱹᱨᱥᱤ ᱛᱮᱵᱚᱱ ᱨᱚᱲ ᱠᱟᱱᱟ᱾ ᱵᱷᱟᱨᱚᱛ ᱫᱤᱥᱚᱢ ᱨᱮ ᱥᱟᱱᱛᱟᱲ ᱟᱵᱚ ᱢᱤᱫ ᱯᱟᱹᱨᱥᱤ ᱛᱮᱵᱚᱱ ᱨᱚᱲ ᱠᱟᱱᱟ᱾ ᱱᱮᱯᱟᱞ ᱨᱮ, ᱵᱟᱝᱞᱟᱫᱮᱥ ᱨᱮ, ᱟᱨ ᱮᱴᱟᱜ ᱫᱤᱥᱚᱢ ᱠᱚᱨᱮ ᱡᱟᱦᱟᱸ ᱨᱮᱠᱚ ᱥᱮᱱ ᱟᱠᱟᱱ, ᱱᱚᱜᱼᱚᱭ ᱡᱮ ᱢᱤᱫ ᱯᱟᱹᱨᱥᱤ ᱛᱮᱵᱚᱱ ᱨᱚᱲ ᱠᱟᱱᱟ, ᱢᱤᱫᱴᱟᱝ ᱥᱟᱱᱛᱟᱲ ᱡᱟᱹᱛ ᱡᱮ ᱟᱵᱚ ᱩᱯᱨᱩᱢ ᱵᱚᱱ ᱧᱟᱢ ᱟᱠᱟᱫᱟ, ᱯᱟᱹᱨᱥᱤ ᱞᱮᱠᱟᱛᱮ ᱟᱵᱚ ᱵᱷᱟᱨᱚᱛ ᱫᱤᱥᱚᱢ ᱨᱮ ᱥᱮ ᱱᱚᱣᱟ ᱫᱷᱟᱹᱨᱛᱤ ᱨᱮ ᱟᱵᱚ ᱢᱤᱫᱴᱟᱝ ᱩᱯᱨᱩᱢ ᱵᱚᱱ ᱧᱟᱢ ᱟᱠᱟᱫᱼᱟ, ᱥᱚᱝᱵᱤᱫᱷᱟᱱ ᱞᱮᱠᱟᱛᱮ ᱵᱚᱱ ᱧᱟᱢ ᱟᱠᱟᱫᱼᱟ᱾ ᱛᱚ ᱴᱷᱤᱠ ᱚᱱᱠᱟ ᱞᱮᱠᱟᱜᱮ ᱟᱵᱚᱣᱟᱜ ᱡᱟᱦᱟᱸ ᱨᱮ ᱯᱟᱹᱨᱥᱤ ᱢᱮᱱᱟᱜᱼᱟ, ᱱᱚᱝᱠᱟ ᱢᱤᱫᱴᱟᱝ ᱢᱟᱱᱱᱚᱛᱟᱭ ᱧᱟᱢ ᱟᱠᱟᱫᱼᱟᱭ, ᱟᱵᱚᱣᱟᱜ ᱫᱷᱚᱨᱚᱢ ᱦᱚᱸ ᱚᱱᱟ ᱢᱟᱱᱱᱚᱛᱟ ᱞᱟᱹᱜᱤᱫ ᱟᱵᱚᱣᱟᱜ ᱪᱚᱨᱪᱟ ᱢᱟ ᱢᱮᱱᱟᱜ ᱜᱮ, ᱚᱠᱚᱭ ᱟᱴᱚᱠ ᱵᱚᱱᱟᱭ? ᱟᱵᱚ ᱟᱛᱳ ᱚᱲᱟᱜ ᱨᱮ ᱟᱵᱚ ᱡᱟᱱᱟᱢ ᱠᱷᱚᱱ ᱵᱤᱦᱟᱹ ᱵᱟᱯᱞᱟ ᱜᱩᱡᱩᱜ ᱵᱩᱨᱩ ᱡᱚᱛᱚ ᱠᱤᱪᱷᱩ ᱜᱮ ᱟᱵᱚ ᱫᱚᱵᱚᱱ ᱢᱟᱱᱟᱣ ᱤᱫᱤᱭᱮᱫᱟ᱾ ᱟᱛᱳ ᱚᱲᱟᱜ ᱨᱮ ᱡᱚᱛᱚ ᱜᱮᱵᱚᱱ ᱠᱚᱨᱟᱣᱮᱫᱼᱟ, ᱚᱠᱚᱭ ᱦᱚᱸ ᱵᱟᱠᱚ ᱟᱴᱚᱠ ᱫᱟᱲᱮᱭᱟᱵᱚᱱᱟ᱾ ᱢᱮᱱᱠᱷᱟᱱ ᱟᱵᱚ ᱱᱤᱛᱚᱜ ᱡᱩᱢᱤᱫ ᱛᱮ ᱞᱟᱹᱲᱦᱟᱹᱭ ᱨᱮᱱᱟᱜ ᱵᱷᱟᱨᱚᱛ ᱥᱚᱨᱠᱟᱨ ᱴᱷᱮᱱ ᱟᱵᱚ ᱫᱚᱨᱵᱟᱨ ᱱᱤᱛ ᱫᱚ ᱤᱫᱤ ᱦᱩᱭᱩᱜᱼᱟ᱾ ᱯᱚᱪᱷᱤᱢ ᱵᱟᱝᱞᱟ ᱥᱚᱨᱠᱟᱨ ᱴᱷᱮᱱ ᱫᱚᱨᱵᱟᱨ ᱠᱟᱛᱮ ᱱᱚᱰᱮᱱᱟᱜ ᱵᱤᱫᱷᱟᱱ ᱥᱚᱵᱷᱟ ᱨᱮ ᱟᱵᱚ ᱱᱚᱣᱟ ᱵᱤᱞ ᱠᱚ ᱟᱹᱜᱩ ᱠᱟᱛᱮ ᱵᱚᱱ ᱯᱟᱥ ᱦᱚᱪᱚ ᱟᱠᱟᱫᱼᱟ, ᱟᱵᱚᱣᱟᱜ ᱫᱷᱚᱨᱚᱢ ᱨᱮᱱᱟᱜ ᱢᱟᱱᱱᱚᱛᱟ ᱵᱚᱱ ᱟᱹᱫᱟᱹᱭ ᱟᱠᱟᱫᱼᱟ᱾ ᱢᱮᱱᱠᱷᱟᱱ ᱠᱮᱱᱫᱨᱚ ᱥᱚᱨᱠᱟᱨ ᱴᱷᱮᱱ ᱱᱤᱛ ᱫᱚ ᱟᱹᱫᱟᱹᱭ ᱦᱩᱭᱩᱜᱼᱟ᱾ ᱛᱚ ᱱᱚᱣᱟ ᱟᱹᱫᱟᱹᱭ ᱞᱟᱹᱜᱤᱫ ᱜᱮ ᱛᱮᱦᱮᱧ ᱱᱚᱜᱼᱚᱭ ᱡᱮ ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ, ᱡᱮ ᱵᱷᱟᱨᱚᱛ ᱫᱤᱥᱚᱢ ᱨᱮ ᱪᱮᱫ ᱞᱮᱠᱟ ᱟᱵᱚ ᱥᱟᱱᱛᱟᱲ ᱠᱚ ᱱᱚᱣᱟ ᱨᱮᱱᱟᱜ ᱵᱚᱱ ᱦᱩᱭᱟᱹᱨ ᱮᱫᱟ, ᱛᱚ ᱚᱱᱠᱟ ᱜᱮ ᱟᱵᱚ ᱧᱮᱞ ᱮᱫᱟ ᱵᱚᱱ ᱥᱮ ᱟᱸᱡᱚᱢ ᱮᱫᱟ ᱵᱚᱱ, ᱟᱵᱚ ᱡᱟᱦᱟᱸᱭ ᱱᱮᱯᱟᱞ ᱫᱤᱥᱚᱢ ᱨᱮ ᱢᱮᱱᱟᱜ ᱠᱚᱣᱟ, ᱚᱸᱰᱮ ᱦᱚᱸ ᱚᱱᱠᱟ ᱠᱚ ᱪᱚᱨᱪᱟᱭᱮᱫᱟ, ᱩᱭᱦᱟᱹᱨ ᱮᱫᱟ ᱠᱚ᱾ ᱪᱮᱫᱟᱜ ᱡᱮ ᱟᱵᱚ ᱫᱚ ᱵᱮᱫᱷᱚᱨᱚᱢ ᱢᱟᱹᱱᱢᱤ ᱫᱚᱵᱚᱱ ᱵᱟᱝ ᱠᱟᱱ ᱫᱚ, ᱟᱵᱚᱨᱮᱱ ᱵᱚᱸᱜᱟ ᱵᱩᱨᱩ ᱠᱚ ᱢᱤᱫᱟ, ᱟᱵᱚᱨᱮᱱ ᱱᱚᱣᱟ ᱯᱟᱹᱨᱥᱤ ᱛᱟᱵᱚᱱ ᱟᱵᱚᱣᱟᱜ ᱱᱚᱜᱼᱚᱭ ᱡᱮ ᱵᱤᱱᱛᱤ ᱵᱟᱠᱷᱮᱲ ᱥᱮᱨᱮᱧ ᱫᱩᱨᱟᱹᱝ ᱡᱚᱛᱚ ᱱᱤᱛ ᱦᱚᱸ ᱢᱮᱱᱟᱜ ᱛᱟᱵᱚᱱᱟ ᱡᱤᱭᱟᱹᱲ᱾ ᱟᱵᱚ ᱫᱚ ᱚᱱᱟ ᱢᱤᱫᱴᱟᱝ ᱟᱹᱜᱤᱞᱟᱱ ᱚᱱᱟ ᱡᱤᱭᱟᱹᱲ ᱡᱟᱹᱛᱤ, ᱡᱟᱦᱟᱸᱭ ᱫᱚ ᱞᱤᱝᱜᱩᱭᱤᱥᱴᱤᱠ ᱠᱚᱦᱚᱸ, ᱮᱱᱛᱷᱨᱳᱯᱳᱞᱚᱡᱤᱥᱴ ᱠᱚ ᱦᱩᱭᱩᱜ, ᱦᱤᱥᱴᱳᱨᱤᱭᱟᱱ ᱦᱩᱭᱩᱜ, ᱯᱷᱤᱞᱳᱞᱚᱡᱤᱥᱴ, ᱡᱟ ᱠᱤᱪᱷᱩ ᱡᱚᱛᱚ ᱜᱮᱠᱚ ᱢᱮᱱ ᱮᱫᱟ ᱱᱩᱠᱩ ᱯᱟᱹᱦᱤᱞ ᱦᱚᱲ᱾ ᱟᱨ ᱯᱟᱹᱦᱤᱞ ᱦᱚᱲ ᱵᱷᱤᱛᱨᱤ ᱨᱮ, ᱯᱟᱹᱦᱤᱞ ᱟᱹᱫᱤᱵᱟᱹᱥᱤ ᱵᱷᱤᱛᱨᱤ ᱨᱮ ᱟᱵᱚ ᱚᱱᱟ ᱠᱚ ᱥᱟᱱᱟᱢᱟᱜ ᱵᱚᱱ ᱥᱟᱵ ᱫᱚᱦᱚ ᱟᱠᱟᱫᱟ᱾ ᱛᱚ ᱚᱱᱟ ᱫᱚ ᱟᱹᱰᱤ ᱢᱟᱨᱟᱝ ᱜᱚᱨᱚᱵᱽ ᱨᱮᱱᱟᱜ᱾ ᱟᱨ ᱚᱱᱟ ᱜᱚᱨᱚᱵᱽ ᱠᱷᱟᱹᱛᱤᱨ ᱟᱵᱚ ᱱᱤᱛ ᱦᱚᱸᱵᱚᱱ ᱧᱮᱞᱟ ᱡᱮ ᱵᱨᱤᱴᱤᱥ ᱠᱚ ᱱᱚᱣᱟ ᱫᱤᱥᱚᱢ ᱨᱮᱠᱚ ᱦᱮᱡ ᱞᱮᱱ ᱨᱮ ᱟᱵᱚᱣᱟᱜ ᱡᱚᱠᱷᱚᱱ ᱯᱟᱹᱨᱥᱤ ᱠᱚ ᱧᱮᱞ ᱠᱮᱫᱟ, ᱥᱮᱬᱟ ᱠᱮᱫᱟ ᱠᱚ, ᱟᱵᱚᱣᱟᱜ ᱞᱟᱠᱪᱟᱨ, ᱟᱵᱚᱣᱟᱜ ᱵᱚᱸᱜᱟ ᱵᱩᱨᱩ, ᱥᱮᱨᱮᱧ ᱫᱩᱨᱟᱹᱝ, ᱱᱩᱱᱟᱹᱜ ᱠᱤᱪᱷᱩ ᱠᱚ ᱚᱞ ᱟᱠᱟᱜᱼᱟ, ᱱᱩᱱᱟᱹᱜ ᱠᱤᱪᱷᱩ ᱠᱚ ᱜᱚᱵᱮᱥᱚᱱᱟ ᱟᱠᱟᱜᱼᱟ, ᱡᱟᱦᱟᱸ ᱫᱚ ᱢᱩᱨᱟᱹᱭ ᱞᱮᱠᱟ ᱱᱤᱛ ᱦᱚᱸ ᱟᱵᱚ ᱛᱟᱞᱟᱨᱮ ᱢᱮᱱᱟᱜᱼᱟ᱾ ᱪᱮᱫᱟᱜ ᱩᱱᱟᱹᱜ ᱠᱚ ᱠᱟᱹᱢᱤ ᱞᱮᱫᱟ? ᱩᱱᱠᱩ ᱦᱟᱦᱟᱲᱟᱜ ᱞᱮᱱᱟ ᱠᱚ ᱧᱮᱞ ᱠᱟᱛᱮ ᱡᱮ ᱱᱩᱠᱩ ᱱᱚᱝᱠᱟᱱ ᱟᱹᱫᱤᱵᱟᱹᱥᱤ ᱠᱟᱱᱟ ᱠᱚ, ᱡᱟᱦᱟᱸ ᱜᱮ ᱢᱮᱱᱟᱜ ᱛᱟᱠᱚ, ᱟᱹᱰᱤ ᱠᱤᱪᱷᱩ ᱢᱮᱱᱟᱜ ᱛᱟᱠᱚᱣᱟ, ᱟᱨ ᱱᱩᱠᱩᱣᱟᱜ ᱡᱤᱵᱚᱱ ᱦᱚᱨᱟ ᱟᱹᱰᱤ ᱥᱚᱱᱚᱛ ᱛᱟᱠᱚᱣᱟ, ᱟᱹᱰᱤ ᱥᱟᱹᱨᱤᱭᱟᱱᱤᱡ ᱛᱟᱠᱚᱣᱟ, ᱟᱨ ᱱᱩᱠᱩ ᱫᱚ ᱟᱹᱰᱤ ᱨᱟᱹᱥᱠᱟᱹ ᱜᱮ ᱦᱮᱥᱮᱡ ᱥᱮᱠᱮᱡ ᱠᱚ ᱛᱟᱦᱮᱱᱟ᱾ ᱱᱚᱣᱟ ᱩᱱᱠᱩ ᱥᱩᱫᱷᱟᱹᱜ ᱠᱚ ᱵᱩᱡᱷᱟᱹᱣ ᱟᱠᱟᱜᱼᱟ᱾ ᱛᱚ ᱟᱵᱚᱣᱟᱜ ᱟᱹᱱ ᱟᱹᱨᱤ, ᱠᱟᱥᱴᱚᱢᱟᱨᱤ ᱞᱚ, ᱛᱚ ᱟᱵᱚᱣᱟᱜ ᱱᱚᱣᱟ ᱮᱠᱴ ᱠᱚ ᱟᱵᱚ ᱞᱟᱹᱜᱤᱫ ᱛᱮ ᱪᱮᱫ ᱠᱚ ᱦᱩᱭ ᱫᱚᱨᱠᱟᱨ, ᱚᱱᱟ ᱠᱚᱦᱚᱸ ᱠᱚ ᱴᱩᱰᱟᱹᱜ ᱟᱠᱟᱫᱟ᱾ ᱛᱚ ᱱᱚᱜᱼᱚ ᱱᱚᱝᱠᱟᱱ ᱡᱟᱹᱛ ᱠᱟᱱᱟ ᱵᱚᱱ᱾ ᱟᱵᱚᱛᱮ ᱟᱵᱚᱣᱟᱜ ᱫᱟᱲᱮ ᱥᱮ ᱟᱵᱚᱣᱟᱜ ᱞᱟᱠᱪᱟᱨ ᱨᱮᱱᱟᱜ, ᱟᱵᱚᱣᱟᱜ ᱫᱷᱚᱨᱚᱢ ᱨᱮᱱᱟᱜ, ᱟᱵᱚᱣᱟᱜ ᱯᱟᱹᱨᱥᱤ ᱨᱮᱱᱟᱜ, ᱟᱵᱚᱣᱟᱜ ᱥᱟᱱᱟᱢ ᱠᱤᱪᱷᱩ ᱫᱟᱲᱮ ᱡᱩᱫᱤ ᱟᱵᱚᱛᱮ ᱟᱵᱚ ᱵᱚᱱ ᱵᱩᱡᱷᱟᱹᱣ ᱧᱟᱢᱟ, ᱟᱵᱚ ᱫᱚ ᱪᱮᱞᱮ ᱦᱚᱸ ᱵᱟᱠᱚ ᱟᱴᱚᱠ ᱫᱟᱲᱮᱭᱟᱵᱚᱱᱟ᱾ ᱟᱞᱚᱵᱚᱱ ᱢᱚᱱᱮ ᱢᱟ ᱡᱟᱦᱟᱸ ᱨᱮᱜᱮ ᱵᱚᱱ ᱛᱟᱦᱮᱱ ᱡᱮ ᱟᱵᱚ ᱫᱚ ᱥᱚᱝᱠᱷᱟ ᱛᱮᱵᱚᱱ ᱠᱚᱢ ᱟᱹᱱᱤᱡᱼᱟ, ᱮᱠᱟᱞ ᱵᱟᱝᱟ᱾ ᱫᱷᱟᱹᱨᱛᱤ ᱨᱮ ᱱᱚᱝᱠᱟᱱ ᱫᱤᱥᱚᱢ ᱦᱚᱸ ᱢᱮᱱᱟᱜᱼᱟ ᱡᱮ ᱟᱵᱚ ᱠᱷᱚᱱ ᱟᱹᱰᱤ ᱠᱚᱢ ᱦᱚᱲ ᱟᱛᱮ, ᱥᱚᱝᱠᱷᱟ ᱛᱮ ᱟᱹᱰᱤ ᱠᱚᱢ ᱦᱚᱲ ᱟᱛᱮᱫ ᱦᱚᱸ ᱫᱤᱥᱚᱢ ᱪᱟᱞᱟᱜ ᱠᱟᱱ ᱛᱟᱠᱚᱣᱟ᱾ ᱟᱨ ᱚᱸᱰᱮ ᱟᱵᱚ ᱯᱨᱟᱭ 1 ᱠᱳᱴᱤ ᱜᱟᱱ ᱦᱚᱲ ᱥᱟᱱᱛᱟᱲ ᱛᱮᱵᱚᱱ ᱨᱚᱲ ᱠᱟᱱᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱫᱟᱲᱮ ᱛᱟᱵᱚᱱ᱾ ᱛᱚ ᱥᱚᱝᱠᱷᱟ ᱞᱮᱠᱟ ᱛᱮᱦᱚᱸ ᱵᱟᱵᱚᱱ ᱠᱚᱢᱟ, ᱢᱮᱱᱠᱷᱟᱱ ᱟᱵᱚᱣᱟᱜ ᱱᱚᱜᱼᱚ ᱱᱚᱣᱟ ᱦᱤᱨᱤᱡ ᱯᱟᱹᱥᱤᱨ ᱡᱟᱦᱟᱸ ᱚᱵᱚᱥᱛᱷᱟ, ᱱᱚᱜᱼᱚ ᱱᱚᱣᱟ ᱡᱩᱢᱤᱫ ᱞᱟᱹᱠᱛᱤ ᱠᱟᱱ ᱛᱟᱵᱚᱱᱟ᱾ ᱟᱨ ᱥᱟᱹᱨᱤ ᱫᱷᱚᱨᱚᱢ ᱰᱟᱦᱟᱨ ᱛᱮᱜᱮ ᱟᱵᱚᱭ ᱡᱩᱢᱤᱫᱮᱫ ᱵᱚᱱᱟ, ᱟᱨ ᱡᱩᱢᱤᱫᱚᱜᱼᱟ ᱵᱚᱱ, ᱟᱨ ᱟᱵᱚ ᱞᱟᱹᱲᱦᱟᱹᱭ ᱵᱚᱱ ᱞᱟᱦᱟ ᱤᱫᱤᱭᱟ᱾ ᱛᱚ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱨᱮ ᱱᱚᱜᱼᱚᱭ ᱡᱮ ᱟᱛᱳ ᱚᱲᱟᱜ ᱨᱮᱱ ᱢᱟᱹᱡᱷᱤ ᱠᱷᱚᱱ ᱮᱦᱚᱵ ᱠᱟᱛᱮ ᱥᱮ ᱢᱟᱹᱡᱷᱤ ᱨᱮᱱ ᱢᱚᱬᱮ ᱵᱟᱵᱟ ᱠᱚ, ᱮᱦᱚᱵ ᱠᱟᱛᱮᱫ ᱚᱱᱮ ᱡᱮ ᱯᱚᱧᱪᱟᱭᱮᱛ ᱥᱤᱥᱴᱮᱢ, ᱱᱚᱣᱟ ᱠᱚᱫᱚ ᱠᱚ ᱞᱟᱹᱭᱫᱟ ᱯᱤᱲ ᱯᱟᱨᱜᱟᱱᱟ ᱢᱚᱦᱚᱞ᱾ ᱚᱸᱰᱮ ᱦᱚᱸ ᱱᱩᱠᱩ ᱢᱤᱫᱴᱟᱝ ᱟᱛᱳ ᱨᱮᱱ ᱦᱚᱭᱛᱳ ᱯᱚᱧᱪᱟᱭᱮᱛ ᱨᱮ 25ᱴᱤ ᱜᱟᱱ ᱟᱛᱳ ᱢᱮᱱᱟᱜᱼᱟ, ᱡᱚᱛᱚ ᱢᱤᱞᱟᱹᱣ ᱠᱟᱛᱮ ᱢᱤᱫᱴᱟᱝ ᱯᱤᱲ ᱯᱟᱨᱜᱟᱱᱟ ᱢᱚᱦᱚᱞ ᱠᱚ ᱵᱮᱱᱟᱣ ᱮᱫᱟ᱾ ᱛᱚ ᱢᱤᱫᱴᱟᱝ ᱵᱞᱚᱠ ᱨᱮ ᱡᱩᱫᱤ 10ᱴᱤ ᱯᱤᱲ ᱯᱚᱧᱪᱟᱭᱮᱛ ᱢᱮᱱᱟᱜᱼᱟ, ᱩᱱᱠᱩ 10ᱴᱤ ᱯᱚᱧᱪᱟᱭᱮᱛ ᱨᱮᱱ ᱦᱚᱲ ᱟᱛᱮᱫ ᱢᱤᱫᱴᱟᱝ ᱢᱩᱞᱩᱠ ᱯᱟᱨᱜᱟᱱᱟ ᱢᱚᱦᱚᱞ ᱠᱚ ᱵᱮᱱᱟᱣ ᱮᱫᱟ᱾ ᱟᱨ ᱚᱱᱠᱟ ᱥᱟᱵ ᱰᱤᱵᱷᱤᱥᱚᱱ ᱨᱮ ᱡᱩᱫᱤ 10ᱴᱤ ᱜᱟᱱ ᱛᱷᱟᱱᱟ ᱥᱮ ᱵᱞᱚᱠ ᱢᱮᱱᱟᱜᱼᱟ, ᱩᱱᱠᱩ ᱛᱷᱟᱱᱟ ᱟᱛᱮᱫ ᱢᱤᱫᱴᱟᱝ ᱛᱚᱞᱞᱟᱴ ᱯᱟᱨᱜᱟᱱᱟ ᱢᱚᱦᱚᱞ ᱠᱚ ᱵᱮᱱᱟᱣ ᱮᱫᱟ᱾ ᱟᱨ ᱢᱤᱫᱴᱟᱝ ᱡᱮᱞᱟ ᱨᱮ ᱡᱩᱫᱤ ᱵᱟᱨᱭᱟ ᱯᱮᱭᱟ ᱥᱮ ᱢᱚᱬᱮ ᱜᱚᱴᱟᱝ ᱜᱟᱱ ᱥᱟᱵ ᱰᱤᱵᱷᱤᱥᱚᱱ ᱛᱟᱦᱮᱱᱟ, ᱩᱱᱠᱩ ᱢᱤᱞᱟᱹᱣ ᱠᱟᱛᱮᱫ ᱢᱤᱫᱴᱟᱝ ᱡᱮᱞᱟ ᱯᱟᱨᱜᱟᱱᱟ ᱢᱚᱦᱚᱞ᱾ ᱛᱚ ᱚᱱᱠᱟᱜᱮ ᱯᱚᱱᱚᱛ ᱯᱟᱨᱜᱟᱱᱟ ᱢᱚᱦᱚᱞ, ᱯᱚᱯᱱᱚᱛ ᱯᱟᱨᱜᱟᱱᱟ ᱢᱚᱦᱚᱞ ᱵᱮᱱᱟᱣ ᱠᱟᱛᱮᱫ ᱟᱵᱚ ᱟᱛᱳ ᱠᱷᱚᱱ ᱢᱤᱫᱴᱟᱝ ᱥᱴᱮᱴ ᱨᱮ, ᱢᱤᱫᱴᱟᱝ ᱯᱚᱱᱚᱛ ᱨᱮ ᱚᱱᱟ ᱡᱩᱢᱤᱫ ᱵᱚᱱ ᱛᱮᱭᱟᱨ ᱮᱫᱟ᱾ ᱛᱚ ᱚᱱᱠᱟᱜᱮ ᱯᱚᱪᱷᱤᱢ ᱵᱟᱝᱞᱟ ᱨᱮ ᱡᱚᱛᱚ ᱡᱮᱞᱟ ᱨᱮᱜᱮ ᱯᱟᱨᱜᱟᱱᱟ ᱢᱚᱦᱚᱞᱟᱜ ᱱᱚᱣᱟ ᱡᱩᱢᱤᱫ ᱨᱮᱱᱟᱜ ᱢᱤᱫᱴᱟᱝ ᱠᱟᱹᱢᱤ ᱦᱚᱨᱟ ᱥᱮᱱᱚᱜ ᱠᱟᱱᱟ᱾ ᱟᱨ ᱚᱱᱠᱟᱜᱮ ᱟᱨᱚ ᱮᱴᱟᱜ ᱨᱟᱡᱽᱡᱚ ᱠᱚ ᱥᱚᱸᱜᱮ ᱦᱚᱸ ᱚᱱᱠᱟᱜᱮ ᱫᱤᱥᱚᱢ ᱛᱟᱹᱨᱤ ᱱᱚᱣᱟ ᱠᱩᱢᱩᱴ ᱵᱮᱱᱟᱣ ᱠᱟᱱᱟ, ᱫᱤᱥᱚᱢ ᱯᱟᱨᱜᱟᱱᱟ ᱢᱚᱦᱚᱞ᱾ ᱛᱚ ᱱᱚᱣᱟ ᱠᱚ ᱵᱮᱱᱟᱣ ᱨᱮᱱᱟᱜ ᱩᱫᱽᱫᱮᱥᱥᱚ ᱫᱚ ᱪᱮᱫ? ᱟᱵᱚ ᱱᱚᱜᱼᱚᱭ ᱡᱮ ᱢᱟᱹᱡᱷᱤ ᱟᱹᱨᱤ ᱢᱮᱱᱟᱜᱼᱟ, ᱛᱚ ᱢᱟᱹᱡᱷᱤ ᱠᱚᱫᱚ ᱟᱛᱳ ᱚᱲᱟᱜ ᱨᱮ ᱟᱵᱚᱣᱟᱜ ᱡᱟᱱᱟᱢ ᱠᱷᱚᱱ ᱟᱵᱚᱣᱟᱜ ᱵᱚᱸᱜᱟ ᱵᱩᱨᱩ, ᱟᱵᱚᱣᱟᱜ ᱮᱢᱟᱱ ᱛᱮᱭᱟᱜ ᱞᱟᱭᱼᱞᱟᱠᱪᱟᱨ, ᱱᱩᱠᱩ ᱢᱟᱹᱡᱷᱤ ᱵᱟᱵᱟ ᱛᱟᱠᱚ ᱟᱹᱭᱩᱨ ᱛᱮ ᱟᱵᱚᱣᱟᱜ ᱥᱟᱶᱛᱟ ᱚᱸᱰᱮ ᱥᱮᱱᱚᱜ ᱠᱟᱱᱟ᱾ ᱟᱨ ᱫᱤᱥᱚᱢ ᱠᱚ ᱱᱚᱝᱠᱟ ᱛᱚᱯᱚᱞᱚᱜ ᱠᱟᱱᱟ, ᱚᱱᱮ ᱡᱮ ᱟᱛᱳ ᱚᱲᱟᱜ ᱠᱷᱚᱱ ᱟᱨᱚ ᱥᱟᱱᱟᱢ ᱫᱤᱥᱚᱢ ᱛᱚᱯᱚᱞ ᱞᱟᱹᱜᱤᱫ ᱛᱮ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱟᱛᱮᱫ ᱱᱚᱣᱟ ᱡᱩᱢᱤᱫ ᱵᱚᱱ ᱛᱮᱭᱟᱨ ᱮᱫᱟ᱾ ᱛᱚ ᱱᱚᱣᱟ ᱨᱮ ᱧᱮᱞ ᱟᱠᱟᱱᱟ, ᱟᱞᱮ ᱜᱚᱴᱟ ᱯᱚᱪᱷᱤᱢ ᱵᱟᱝᱞᱟ ᱨᱮ ᱟᱵᱚ ᱫᱷᱚᱨᱚᱢ ᱨᱮᱱᱟᱜ ᱟᱹᱰᱤ ᱨᱚᱠᱚᱢ ᱱᱤᱛᱚᱜ ᱡᱟᱦᱟᱸ ᱠᱚ ᱟᱹᱰᱤ ᱫᱤᱱ ᱪᱚᱨᱪᱟ ᱵᱟᱝ ᱦᱩᱭ ᱠᱟᱱᱛᱮ ᱟᱹᱰᱤ ᱨᱚᱠᱚᱢ ᱧᱩᱛᱩᱢ ᱠᱚᱠᱚ ᱦᱩᱫᱤᱥ ᱵᱟᱲᱟᱭᱟ᱾ ᱮᱱᱦᱚᱸ ᱯᱚᱪᱷᱤᱢ ᱵᱟᱝᱞᱟ ᱨᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚᱣᱟᱜ ᱫᱷᱚᱨᱚᱢ ᱞᱟᱹᱭ ᱛᱮᱫᱚ ᱥᱟᱹᱨᱤ ᱫᱷᱚᱨᱚᱢ ᱜᱮ ᱫᱚᱨᱵᱟᱨ ᱟᱠᱟᱫᱼᱟᱭ, ᱜᱚᱴᱟ ᱠᱟᱛᱮᱫ ᱮ ᱫᱚᱨᱵᱟᱨ ᱟᱠᱟᱫᱼᱟᱭ᱾ ᱜᱚᱴᱟ ᱯᱚᱪᱷᱤᱢ ᱵᱟᱝᱞᱟ ᱯᱟᱨᱜᱟᱱᱟ ᱢᱚᱦᱚᱞ ᱥᱟᱹᱨᱤ ᱫᱷᱚᱨᱚᱢ ᱜᱚᱴᱟ ᱟᱠᱟᱫᱼᱟᱭ᱾ ᱟᱨ ᱱᱚᱣᱟ ᱞᱟᱹᱜᱤᱫ ᱛᱮ ᱱᱚᱣᱟ ᱦᱩᱞᱥᱟᱹᱭ ᱨᱮ ᱥᱟᱢᱤᱞ ᱢᱮᱱᱟᱭ ᱟᱠᱟᱫᱟ᱾ ᱛᱚ ᱱᱚᱜᱼᱚ ᱱᱚᱝᱠᱟ ᱠᱟᱛᱮᱫ ᱟᱵᱚ ᱡᱩᱢᱤᱫᱚᱜ ᱦᱩᱭᱩᱜᱼᱟ᱾ ᱛᱚ ᱱᱚᱰᱮ ᱱᱚᱜᱼᱚᱭ ᱡᱮ ᱢᱟᱹᱡᱷᱤ ᱟᱹᱨᱤ ᱟᱛᱳ ᱨᱮ ᱟᱹᱰᱤ ᱠᱷᱮᱛᱨᱚ ᱨᱮ ᱟᱵᱚ ᱱᱚᱝᱠᱟ ᱧᱮᱞᱚᱜ ᱠᱟᱱᱟ, ᱡᱮ ᱢᱟᱹᱡᱷᱤ ᱵᱟᱵᱟ ᱠᱚ ᱧᱩ ᱵᱩᱞ ᱠᱟᱛᱮ ᱦᱚᱭᱛᱚ ᱡᱚᱛᱷᱟᱛ ᱢᱟᱹᱱ ᱵᱟᱠᱚ ᱧᱟᱢ ᱮᱫᱟ, ᱥᱮ ᱵᱟᱵᱚᱱ ᱮᱢᱟ ᱠᱚ ᱠᱟᱱᱟ, ᱥᱮ ᱵᱟᱠᱚ ᱦᱟᱛᱟᱣ ᱫᱟᱲᱮᱭᱟᱜ ᱠᱟᱱᱟ᱾ ᱢᱮᱱᱠᱷᱟᱱ ᱱᱚᱣᱟ ᱡᱟᱦᱟᱸ ᱥᱤᱥᱴᱮᱢ ᱠᱟᱱ ᱛᱟᱵᱚᱱᱟ, ᱟᱵᱚ ᱱᱚᱜᱼᱚ ᱱᱚᱣᱟ ᱥᱤᱥᱴᱮᱢ ᱛᱟᱞᱟᱛᱮ ᱡᱩᱢᱤᱫ ᱫᱚ ᱟᱹᱰᱤ ᱟᱸᱴ ᱜᱚᱴᱟ ᱫᱤᱥᱚᱢ ᱨᱮ ᱥᱟᱱᱛᱟᱲ ᱢᱚᱦᱚᱞ ᱟᱵᱚ ᱵᱚᱱ ᱡᱩᱢᱤᱫ ᱫᱟᱲᱮᱭᱟᱜᱼᱟ᱾ ᱚᱱᱟ ᱢᱟᱱᱟᱣ ᱵᱟᱛᱟᱣ ᱟᱵᱚ ᱴᱷᱤᱠ ᱫᱚᱦᱚᱭ ᱦᱩᱭᱩᱜᱼᱟ᱾ ᱟᱵᱚ ᱵᱷᱤᱛᱨᱤ ᱨᱮ ᱦᱟᱺᱰᱤ ᱯᱟᱹᱣᱨᱟᱹ ᱨᱮᱱᱟᱜ ᱪᱚᱞ ᱢᱮᱱᱟᱜᱼᱟ, ᱢᱮᱱᱠᱷᱟᱱ ᱫᱚ ᱵᱚᱸᱜᱟ ᱵᱩᱨᱩ ᱞᱟᱹᱜᱤᱫ ᱪᱚᱰᱚᱨ ᱥᱩᱢᱩᱝ ᱛᱮᱜᱮ ᱟᱵᱚ ᱠᱟᱹᱢᱤ ᱪᱟᱞᱟᱜᱼᱟ᱾ ᱧᱩ ᱛᱚᱦᱮᱞ ᱨᱮᱱᱟᱜ ᱠᱟᱛᱷᱟ ᱫᱚ ᱵᱟᱠᱚ ᱞᱟᱹᱭᱟ᱾ ᱛᱚ ᱧᱩ ᱛᱚᱦᱮᱞ ᱥᱮ ᱦᱟᱺᱰᱤ ᱯᱟᱹᱣᱨᱟᱹ ᱨᱮᱫᱚ ᱥᱟᱶᱛᱟ ᱵᱟᱵᱚᱱ ᱰᱩᱵᱩᱡᱟ᱾ ᱛᱚ ᱱᱚᱜᱼᱚ ᱱᱚᱣᱟ ᱟᱵᱚ ᱫᱤᱥᱟᱹᱭ ᱦᱩᱭᱩᱜᱼᱟ᱾ ᱟᱵᱚ ᱱᱚᱣᱟ ᱢᱟᱹᱡᱷᱤ ᱟᱹᱨᱤᱛᱮ ᱛᱚᱯᱚᱞ ᱢᱮᱱᱟᱜ ᱵᱚᱱᱟ, ᱯᱟᱨᱜᱟᱱᱟ ᱵᱟᱵᱟ ᱠᱚ ᱜᱚᱴᱟ ᱫᱤᱥᱚᱢ ᱠᱚ ᱛᱚᱯᱚᱞᱮᱫ ᱵᱚᱱᱟ, ᱢᱮᱱᱠᱷᱟᱱ ᱱᱚᱣᱟ ᱥᱤᱥᱴᱮᱢ ᱟᱵᱚ ᱢᱟᱱᱟᱣ ᱦᱩᱭᱩᱜᱼᱟ, ᱵᱩᱡᱽ ᱦᱩᱭᱩᱜᱼᱟ ᱟᱨ ᱵᱩᱡᱷᱟᱹᱣ ᱦᱚᱪᱚ ᱠᱚ ᱦᱩᱭᱩᱜᱼᱟ ᱡᱮ ᱱᱚᱣᱟ ᱱᱩᱱ ᱢᱟᱨᱟᱝ ᱢᱤᱫᱴᱟᱝ ᱰᱮᱢᱳᱠᱨᱮᱥᱤ ᱠᱟᱱᱟ᱾ ᱱᱚᱣᱟ ᱨᱮᱱᱟᱜ ᱜᱟᱞᱢᱟᱨᱟᱣ ᱦᱚᱨᱟ ᱦᱚᱸᱵᱚᱱ ᱟᱸᱡᱚᱢ ᱟᱠᱟᱫᱼᱟ᱾ ᱥᱩᱫᱷᱩ ᱰᱮᱢᱳᱠᱨᱮᱥᱤ ᱫᱚ ᱵᱟᱝ, ᱥᱳᱥᱟᱞᱤᱥᱴᱤᱠ ᱯᱮᱴᱟᱨᱱ ᱚᱯᱷ ᱰᱮᱢᱳᱠᱨᱮᱥᱤ, ᱥᱟᱢᱢᱚᱵᱟᱫᱤ ᱜᱚᱱᱚᱛᱚᱱᱛᱨᱚ᱾ ᱛᱚ ᱱᱚᱣᱟ ᱫᱚ ᱯᱟᱞᱮᱱ ᱡᱚᱛᱚ ᱜᱮᱵᱚᱱ ᱵᱩᱡᱷᱟᱹᱣᱟ ᱡᱮ ᱟᱵᱚᱣᱟᱜ ᱱᱚᱝᱠᱟᱱ ᱢᱚᱡᱽ ᱢᱤᱫᱴᱟᱝ ᱥᱤᱥᱴᱮᱢ ᱡᱮ Thank you very much visits again. Do support with your valuable opinion, like and subscribe. ᱵᱟᱦᱨᱮ ᱫᱤᱥᱚᱢ ᱨᱮᱱ ᱦᱚᱲ ᱠᱚᱣᱟᱜ ᱪᱮᱫ ᱞᱮᱠᱟ ᱯᱟᱹᱛᱭᱟᱹᱣ, ᱚᱱᱟ ᱠᱚ ᱛᱩᱞᱚᱱᱟᱢᱩᱞᱚᱠ ᱟᱞᱳᱪᱚᱱᱟ ᱛᱟᱦᱮᱸ ᱠᱟᱱᱟ᱾ ᱟᱫᱚ ᱟᱵᱚᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱮᱵᱚᱝ ᱡᱚᱢᱥᱤᱢ ᱵᱤᱱᱛᱤ ᱨᱮ ᱡᱟᱦᱟᱸ ᱫᱷᱟᱹᱨᱛᱤ ᱥᱤᱨᱡᱚᱱ ᱨᱮᱱᱟᱜ ᱠᱟᱛᱷᱟ, ᱚᱱᱟᱨᱮ ᱡᱚᱠᱷᱚᱱ ᱤᱧ ᱞᱟᱹᱭ ᱟᱹᱧ, ᱮᱴᱟᱜ ᱮᱴᱟᱜ ᱫᱤᱥᱚᱢ ᱨᱮᱱ ᱡᱟᱦᱟᱸᱭ ᱠᱚ ᱥᱠᱚᱞᱟᱨ ᱠᱚ, Welcome back to Santhali Thought. PhD holder ᱠᱚ, ᱱᱩᱠᱩ ᱠᱚᱦᱚᱸ ᱮᱴᱟᱜ ᱫᱤᱥᱚᱢ ᱨᱮᱱᱟᱜ ᱠᱟᱛᱷᱟ ᱠᱚ ᱞᱟᱹᱭ ᱮᱫᱟ᱾ ᱟᱹᱰᱤ ᱦᱟᱦᱟᱲᱟ, ᱢᱟᱱᱮ, ᱱᱚᱣᱟ ᱧᱮᱞᱚᱜᱼᱟ, ᱡᱟᱦᱟᱸ ᱥᱟᱣᱩᱛᱷ ᱤᱥᱴ ᱵᱮᱜᱚᱨ ᱦᱚᱸ ᱤᱭᱩᱨᱳᱯ ᱨᱮᱱ ᱦᱚᱸᱠᱚ ᱛᱟᱦᱮᱸ ᱠᱟᱱᱟ, ᱤᱭᱩᱨᱳᱯ ᱫᱤᱥᱚᱢ ᱨᱮᱱ ᱦᱚᱸ ᱨᱤᱥᱟᱨᱪ ᱠᱚ ᱛᱟᱦᱮᱸ ᱠᱟᱱᱟ᱾ ᱩᱱ ᱥᱚᱢᱚᱭ ᱡᱟᱦᱟᱸᱭ ᱤᱱᱰᱤᱡᱤᱱᱟᱥ ᱯᱤᱯᱤᱞᱥ ᱠᱚᱣᱟᱜ ᱡᱟᱦᱟᱸ, ᱡᱮᱢᱚᱱ ᱞᱟᱹᱭ ᱢᱮ, ᱞᱟᱣᱩᱥ ᱨᱮᱱ, ᱠᱟᱢᱵᱳᱰᱤᱭᱟ ᱨᱮᱱ, ᱚᱥᱴᱨᱮᱞᱤᱭᱟ ᱨᱮᱱ, ᱥᱮ ᱟᱵᱚ ᱱᱚᱣᱟ ᱪᱤᱱ ᱨᱮᱱᱟᱜ ᱯᱟᱨᱵᱚᱛᱛᱚ ᱮᱞᱟᱠᱟ ᱨᱮᱱ ᱡᱟᱦᱟᱸᱭ ᱠᱚ, ᱩᱱᱠᱩ ᱠᱚᱣᱟᱜ ᱦᱚᱸ ᱡᱟᱦᱟᱸ ᱢᱤᱛ ᱠᱟᱱᱟ, ᱡᱟᱦᱟᱸ ᱟᱠᱚᱣᱟᱜ ᱵᱤᱱᱛᱤ ᱠᱟᱱᱟ, ᱚᱱᱟ ᱠᱚ ᱵᱤᱱᱛᱤ ᱥᱚᱸᱜᱮ ᱮᱠᱫᱚᱢ ᱦᱩ ᱵᱩᱦᱩ ᱢᱤᱫᱚᱜ ᱠᱟᱱᱟ᱾ ᱟᱨᱚ ᱦᱟᱦᱟᱲᱟᱜ ᱫᱚ ᱱᱤᱭᱟᱹ ᱠᱟᱱᱟ, ᱚᱠᱟ ᱫᱚ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱛᱟᱭᱚᱢ ᱡᱚᱠᱷᱚᱱ ᱥᱟᱛ ᱵᱚᱭᱦᱟ ᱠᱚ ᱡᱟᱹᱛ ᱦᱟᱹᱴᱤᱧᱚᱜ ᱠᱟᱱᱟ, ᱥᱮ ᱟᱵᱚ ᱢᱩᱨᱩᱫ ᱵᱚᱸᱜᱟ ᱠᱷᱚᱱ ᱡᱟᱦᱟᱸ ᱢᱩᱨᱢᱩ ᱠᱚ ᱦᱩᱭᱩᱜ ᱠᱟᱱᱟ, ᱴᱷᱤᱠ ᱚᱱᱟ ᱛᱟᱭᱚᱢ ᱠᱷᱚᱱ ᱮᱴᱟᱜ ᱮᱴᱟᱜ ᱫᱤᱥᱚᱢ ᱨᱮᱱᱟᱜ ᱢᱤᱛ ᱮᱦᱚᱵ ᱠᱟᱱᱟ᱾ ᱥᱟᱵᱷᱟᱵᱤᱠ ᱵᱷᱟᱵ ᱠᱟᱛᱮᱫ ᱜᱮ ᱵᱷᱟᱨᱚᱛ ᱫᱤᱥᱚᱢ ᱨᱮᱱᱟᱜ ᱟᱥᱚᱠᱟᱭᱛᱮ ᱟᱵᱚ ᱥᱟᱱᱛᱟᱲ ᱦᱚᱯᱚᱱ ᱡᱚᱠᱷᱚᱱ ᱤᱧ ᱥᱟᱱᱛᱟᱲ ᱨᱮᱱᱟᱜ ᱠᱟᱛᱷᱟᱧ ᱞᱟᱹᱭᱫᱟ, ᱠᱷᱮᱨᱣᱟᱞ ᱠᱷᱚᱱ ᱪᱮᱫ ᱞᱮᱠᱟ ᱠᱟᱛᱮ ᱞᱮ ᱦᱚᱲ ᱮᱱᱟ, ᱡᱚᱛᱚ ᱦᱚᱲ ᱜᱮ, ᱡᱚᱛᱚ ᱵᱤᱵᱷᱤᱱᱱᱚ ᱱᱚᱰᱮ ᱤᱧᱟᱹᱜ ᱦᱚᱸ ᱚᱱᱟ ᱟᱨᱴᱤᱠᱮᱞ ᱢᱮᱱᱟᱜ ᱛᱤᱧᱟ, ᱚᱱᱛᱚᱛᱚ 10ᱴᱤ ᱥᱮᱬᱟ ᱥᱮᱬᱟ ᱥᱠᱚᱞᱟᱨ ᱠᱚᱣᱟᱜ ᱵᱳᱭ ᱯᱟᱲᱦᱟᱣ ᱠᱟᱛᱮ ᱩᱱᱠᱩ ᱠᱚᱣᱟᱜ ᱨᱮᱯᱷᱟᱨᱮᱱᱥ ᱤᱧ ᱮᱢ ᱠᱟᱫᱟ᱾ ᱨᱟᱹᱥᱠᱟᱹ ᱨᱟᱢᱫᱟᱥ ᱴᱩᱰᱩᱣᱟᱜ ᱠᱷᱚᱱ ᱮᱦᱚᱵ ᱠᱟᱛᱮ ᱞᱟᱹᱭ ᱢᱮ, ᱵᱟᱝᱜᱟᱞᱤ ᱨᱮᱱ ᱚᱛᱩᱞ ᱥᱩᱨᱟᱜ ᱠᱟᱛᱷᱟ ᱞᱟᱹᱭ ᱢᱮ, ᱱᱤᱦᱟᱨ ᱨᱚᱧᱡᱚᱱ ᱨᱟᱭᱟᱜ ᱠᱟᱛᱷᱟ ᱞᱟᱹᱭ ᱢᱮ, ᱩᱱᱠᱩ ᱠᱚᱣᱟᱜ ᱥᱮᱬᱟ ᱥᱮᱬᱟ ᱯᱩᱛᱷᱤ ᱠᱷᱚᱱ ᱯᱟᱲᱦᱟᱣ ᱠᱟᱛᱮ ᱱᱚᱣᱟ ᱞᱟᱠᱪᱟᱨ ᱵᱟᱵᱚᱫ ᱛᱮ ᱪᱮᱫ ᱠᱚ ᱞᱟᱹᱭ ᱮᱫᱟ, ᱚᱱᱟ ᱠᱚ ᱤᱧᱟᱹᱜ ᱱᱚᱰᱮ ᱛᱩᱞᱟᱹ ᱡᱚᱠᱷᱟ ᱠᱟᱛᱮ ᱤᱧ ᱟᱞᱳᱪᱚᱱᱟ ᱟᱠᱟᱫᱟ᱾ ᱥᱟᱶ ᱥᱟᱶᱛᱮ ᱦᱚᱸᱜᱼᱚᱭ ᱡᱮ ᱟᱵᱚ ᱥᱤᱸᱫᱩᱨ ᱨᱮᱱᱟᱜ ᱵᱮᱣᱦᱟᱨ, ᱦᱚᱸᱜᱼᱚᱭ ᱫᱷᱩᱵᱤ ᱜᱷᱟᱥ ᱨᱮᱱᱟᱜ ᱵᱮᱣᱦᱟᱨ, ᱞᱟᱹᱭ ᱢᱮ ᱥᱟᱥᱟᱝ ᱨᱮᱭᱟᱜ ᱵᱮᱣᱦᱟᱨ, ᱚᱠᱚᱭ ᱥᱟᱥᱟᱝ ᱵᱮᱣᱦᱟᱨ ᱦᱤᱱᱫᱩ ᱠᱚᱦᱚᱸ ᱠᱚ ᱠᱚᱨᱟᱣᱟ, ᱫᱷᱩᱵᱤ ᱜᱷᱟᱥ ᱦᱤᱱᱫᱩ ᱠᱚᱦᱚᱸ ᱠᱚ ᱠᱚᱨᱟᱣᱟ, ᱟᱵᱚ ᱠᱚᱦᱚᱸ ᱵᱚᱱ ᱠᱚᱨᱟᱣᱟ᱾ ᱟᱫᱚ ᱡᱚᱛᱚ ᱦᱚᱲ ᱜᱮᱠᱚ ᱞᱟᱹᱭ ᱫᱟᱲᱮᱭᱟᱜᱼᱟ ᱱᱚᱣᱟ ᱫᱚ ᱟᱞᱮ ᱜᱮ ᱯᱳᱭᱞᱳ ᱞᱮ ᱵᱮᱣᱦᱟᱨ ᱮᱫᱟ᱾ ᱢᱮᱱᱠᱷᱟᱱ ᱨᱤᱥᱟᱨᱪ ᱨᱮᱱᱟᱜ ᱵᱮᱯᱟᱨ ᱨᱮ ᱱᱚᱝᱠᱟᱱᱟᱜ ᱴᱮᱵᱤᱞ ᱨᱮ, ᱤᱭᱩᱱᱤᱵᱷᱟᱨᱥᱤᱴᱤ ᱞᱮᱵᱮᱞ ᱨᱮ ᱜᱟᱞᱢᱟᱨᱟᱣ ᱫᱚ ᱚᱱᱠᱟ ᱫᱚ ᱵᱟᱝ ᱦᱩᱭᱩᱜᱼᱟ, ᱤᱢᱳᱥᱚᱱᱟᱞᱤ ᱫᱚ ᱵᱟᱝ ᱦᱩᱭᱩᱜᱼᱟ᱾ ᱟᱞᱮᱭᱟᱜ ᱜᱮ ᱠᱟᱱᱟ, ᱟᱞᱮ ᱜᱮ ᱯᱳᱭᱞᱳ ᱠᱟᱱᱟᱞᱮ, ᱟᱞᱮ ᱜᱮ ᱟᱹᱫᱤᱵᱟᱹᱥᱤ ᱦᱚᱲ ᱠᱟᱱᱟᱞᱮ, ᱱᱚᱝᱠᱟ ᱞᱟᱹᱭ ᱨᱮᱱᱟᱜ ᱡᱩᱠᱛᱤ ᱫᱚ ᱡᱟᱦᱟᱱ ᱵᱟᱝ ᱠᱟᱱᱟ᱾ ᱟᱢᱟᱜ ᱚᱱᱟ ᱥᱟᱯᱳᱨᱴ ᱨᱮ ᱰᱚᱠᱩᱢᱮᱱᱴᱥ ᱮᱢᱚᱜ ᱦᱩᱭᱩᱜ ᱛᱟᱢᱟ᱾ ᱢᱮᱱᱢᱮ ᱚᱠᱚᱭ ᱦᱮᱨᱳᱰᱮᱴᱟᱥ ᱪᱮᱫ ᱚᱞ ᱠᱟᱫᱟ, ᱦᱤᱭᱮᱱ ᱥᱟᱝ ᱪᱮᱫ ᱮ ᱞᱟᱹᱭ ᱠᱟᱫᱟᱭ, ᱥᱮ ᱱᱩᱠᱩ ᱢᱮᱠᱥ ᱢᱩᱞᱟᱨ ᱠᱚ ᱪᱮᱫ ᱠᱚ ᱞᱟᱹᱭ ᱠᱟᱫᱟ, ᱱᱚᱝᱠᱟᱱ ᱯᱚᱱᱰᱤᱛ ᱠᱚᱣᱟᱜ ᱡᱟᱦᱟᱸ ᱵᱳᱭ ᱠᱷᱚᱱ ᱨᱮᱯᱷᱟᱨᱮᱱᱥ ᱮᱢᱚᱜ ᱦᱩᱭᱩᱜᱼᱟ᱾ ᱟᱨ ᱤᱧᱟᱹᱜ ᱱᱚᱣᱟ ᱨᱮᱯᱷᱟᱨᱮᱱᱥ ᱠᱚ ᱟᱛᱮᱫ ᱜᱮ ᱱᱩᱱᱟᱹᱜ ᱛᱟᱜᱲᱟ, ᱱᱩᱱᱟᱹᱜ ᱠᱮᱴᱮᱡ ᱱᱚᱣᱟ ᱥᱠᱨᱤᱯᱴ ᱛᱟᱦᱮᱸ ᱠᱟᱱᱟ, ᱡᱟᱦᱟᱸ ᱦᱚᱛᱮᱡ ᱛᱮ ᱤᱧ ᱡᱟᱯᱟᱱ ᱫᱤᱥᱚᱢ ᱨᱮ ᱟᱨᱚ ᱵᱟᱨ ᱫᱷᱟᱣ ᱠᱚ ᱦᱚᱦᱚ ᱟᱠᱟᱫᱤᱧᱟ᱾ ᱠᱤᱭᱳᱴᱳ ᱤᱭᱩᱱᱤᱵᱷᱟᱨᱥᱤᱴᱤᱧ ᱪᱟᱞᱟᱣ ᱟᱠᱟᱱᱟ᱾ ᱚᱸᱰᱮ ᱪᱟᱞᱟᱣ ᱠᱟᱛᱮ ᱡᱟᱦᱟᱸ ᱠᱚ ᱥᱯᱤᱪ ᱤᱧ ᱮᱢ ᱠᱟᱫᱟ, ᱚᱸᱰᱮ ᱨᱮᱱᱟᱜ ᱯᱳᱭᱞᱳ ᱤᱧᱟᱹᱜ ᱡᱟᱦᱟᱸ ᱚᱸᱰᱮ ᱩᱱ ᱢᱟᱨᱟᱝ ᱩᱱᱱᱚᱛᱚ ᱫᱤᱥᱚᱢ, ᱦᱟᱦᱟᱲᱟᱜ ᱢᱤᱫᱴᱮᱱ ᱫᱤᱥᱚᱢ, ᱡᱮ ᱡᱟᱦᱟᱸ ᱨᱮ ᱥᱚᱸᱜᱮ ᱥᱚᱸᱜᱮ ᱛᱮᱜᱮ ᱟᱢᱟᱜ ᱨᱮᱯᱷᱟᱨᱮᱱᱥ ᱠᱚ ᱤᱞᱮᱠᱴᱨᱚᱱᱤᱠ ᱵᱳᱨᱰ ᱨᱟᱠᱟᱵ ᱠᱟᱱᱟ᱾ ᱢᱤᱫ ᱥᱮᱫ ᱤᱧᱟᱹᱜ ᱵᱟᱭᱳᱰᱟᱴᱟ, ᱤᱧᱟᱹᱜ ᱯᱩᱛᱷᱤ ᱚᱞ, ᱤᱧᱟᱹᱜ ᱨᱮᱯᱷᱟᱨᱮᱱᱥ, ᱚᱱᱟ ᱥᱟᱶ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱞᱟᱹᱭ ᱠᱟᱫᱟᱭ, ᱥᱟᱹᱫᱷᱩ ᱨᱟᱢᱪᱟᱸᱫᱽ ᱢᱩᱨᱢᱩ ᱪᱮᱫ ᱞᱟᱹᱭ ᱠᱟᱫᱟᱭ, ᱚᱛᱩᱞ ᱥᱩᱨ ᱪᱮᱫ ᱞᱮᱠᱟ, ᱱᱤᱦᱟᱨ ᱨᱚᱧᱡᱚᱱ ᱨᱟᱭ ᱪᱮᱫ ᱞᱮᱠᱟ ᱨᱟᱠᱟᱵ ᱠᱟᱱᱟ, ᱚᱸᱰᱮ ᱛᱩᱞᱟᱹ ᱡᱚᱠᱷᱟ ᱪᱟᱞᱟᱜ᱾ ᱢᱤᱫᱴᱮᱱ ᱢᱤᱥ ᱤᱱᱴᱟᱨᱯᱨᱤᱴᱮᱥᱚᱱ ᱛᱟᱦᱮᱸ ᱠᱟᱱᱟ ᱤᱧᱟᱹᱜ ᱵᱷᱤᱛᱨᱤ ᱨᱮ᱾ ᱚᱱᱟ ᱢᱤᱥ ᱤᱱᱴᱟᱨᱯᱨᱤᱴᱮᱥᱚᱱ ᱫᱚ ᱟᱵᱚᱨᱮᱱ ᱱᱚᱰᱮ ᱨᱮᱱ ᱜᱮ ᱫᱩᱨᱜᱟᱯᱩᱨ ᱨᱮᱱ ᱵᱟᱥᱠᱮ ᱨᱟᱢ ᱥᱩᱱᱫᱚᱨᱚᱢ ᱚᱞ ᱠᱟᱜ ᱛᱟᱦᱮᱸᱫ ᱵᱤᱥᱥᱚ ᱥᱚᱝᱥᱠᱨᱤᱛᱤ ᱨᱮᱱᱟᱜ ᱢᱤᱫᱴᱮᱱ ᱯᱩᱛᱷᱤ ᱨᱮ, ᱡᱟᱦᱟᱸ ᱦᱚᱛᱮᱡ ᱛᱮ ᱚᱸᱰᱮ ᱚᱱᱟ ᱤᱧᱟᱹᱜ ᱚᱞ ᱚᱸᱰᱮ ᱨᱟᱠᱟᱵ ᱠᱟᱱᱟ ᱡᱮ ᱤᱧ ᱫᱚ ᱥᱟᱱᱛᱷᱟᱞ ᱵᱟᱵᱚᱫ ᱛᱤᱧ ᱞᱟᱹᱭ ᱮᱫᱟ ᱡᱮ ᱨᱟᱡᱟ ᱠᱤᱥᱠᱩ ᱨᱟᱡᱟ ᱥᱟᱱᱛᱟᱣᱟᱜ ᱧᱩᱛᱩᱢ ᱩᱱᱤ ᱨᱮᱱ ᱚᱱᱩᱜᱟᱢᱤ ᱞᱮᱠᱟᱛᱮ ᱥᱟᱱᱛᱷᱟᱞ ᱠᱟᱱᱟ ᱠᱚ᱾ ᱢᱮᱱᱠᱷᱟᱱ ᱵᱟᱝ, ᱤᱧ ᱫᱚ ᱚᱱᱟ ᱫᱚ ᱵᱟᱹᱧ ᱞᱟᱹᱭ ᱮᱫᱟ᱾ ᱥᱟᱱᱛᱷᱟᱞ ᱥᱟᱵᱟᱫ ᱱᱤᱭᱮ ᱱᱚᱣᱟ ᱮᱛᱚᱦᱚᱵ ᱨᱮᱭᱟᱜ ᱞᱟᱠᱪᱟᱨ ᱮᱛᱚᱦᱚᱵ ᱱᱤᱭᱮ ᱠᱷᱮᱨᱣᱟᱞ ᱵᱚᱱ ᱛᱟᱦᱮᱸ ᱠᱟᱱᱟ ᱡᱚᱛᱚ ᱦᱚᱲ᱾ ᱱᱚᱣᱟ ᱫᱚ ᱟᱹᱰᱤ ᱜᱟᱱ ᱠᱷᱮ, ᱠᱷᱮᱨᱮ, ᱪᱮᱬᱮ ᱠᱷᱚᱱ, ᱪᱮᱬᱮ ᱥᱮᱸᱫᱽᱨᱟ ᱠᱷᱚᱱ ᱠᱷᱮᱨᱣᱟᱞ ᱦᱮᱡ ᱠᱟᱱᱟ᱾ ᱱᱚᱣᱟ ᱱᱤᱭᱮ ᱫᱚ ᱚᱠᱚᱭ ᱠᱚᱣᱟᱜ ᱦᱚᱸ ᱫᱤᱢᱚᱛ ᱵᱟᱹᱱᱩᱜᱼᱟ᱾ ᱢᱮᱱᱠᱷᱟᱱ ᱠᱷᱮᱨᱣᱟᱞ ᱛᱟᱭᱚᱢ ᱡᱮ ᱥᱟᱱᱛᱷᱟᱞ ᱮᱱᱟ, ᱱᱚᱣᱟ ᱥᱟᱱᱛᱷᱟᱞ ᱱᱤᱭᱮ ᱫᱚ ᱟᱹᱰᱤ ᱦᱚᱲᱟᱜ ᱟᱹᱰᱤ ᱢᱚᱛ᱾ ᱮᱥ ᱮᱥ ᱢᱚᱞᱤ ᱥᱮ ᱥᱠᱨᱮᱯᱨᱩᱰ, ᱱᱩᱠᱩ ᱠᱚ ᱞᱟᱹᱭᱫᱟ ᱥᱟᱛ ᱫᱤᱥᱚᱢ ᱨᱮᱱ ᱛᱟᱦᱮᱸ ᱠᱟᱱ ᱦᱚᱛᱮᱡ ᱛᱮ ᱚᱸᱰᱮ ᱡᱟᱦᱟᱸᱭ ᱠᱚ ᱟᱹᱰᱤ ᱫᱤᱱ ᱠᱚ ᱛᱟᱦᱮᱸ ᱠᱟᱱᱟ, ᱱᱩᱠᱩ ᱫᱚᱠᱚ ᱥᱟᱱᱛᱟᱲ᱾ ᱟᱵᱟᱨ ᱫᱷᱤᱨᱮᱱᱫᱨᱚᱱᱟᱛᱷ ᱵᱟᱥᱠᱮ ᱥᱮ ᱱᱩᱭ ᱱᱤᱛᱭᱟᱱᱚᱱᱫᱚ ᱦᱮᱢᱵᱨᱚᱢ, ᱩᱱᱤᱭᱟᱜ ᱡᱟᱦᱟᱸ ᱯᱩᱛᱷᱤ ᱨᱮ ᱞᱟᱹᱭ ᱫᱟᱭ ᱡᱮ ᱦᱟᱹᱱᱤ ᱦᱮᱨᱳᱰᱮᱴᱟᱥᱟᱜ ᱠᱟᱛᱷᱟ ᱞᱮᱠᱟᱛᱮ ᱱᱩᱠᱩ ᱫᱚ ᱯᱩᱱᱭᱟᱹ ᱡᱟᱹᱛ ᱠᱚ ᱵᱷᱟᱜᱽ ᱞᱮᱱᱟ, ᱵᱮᱵᱽᱥᱟ ᱵᱟᱱᱤᱡᱽᱡᱚ ᱚᱠᱚᱭ ᱠᱚᱫᱚ ᱱᱚᱝᱠᱟ ᱠᱟᱛᱮ ᱡᱟᱦᱟᱸᱭ ᱠᱚᱫᱚ ᱱᱩᱠᱩ ᱟᱠᱚᱣᱟᱜ ᱞᱟᱠᱪᱟᱨ ᱱᱤᱭᱮ ᱠᱚ ᱛᱟᱦᱮᱸᱭᱮᱱᱟ, ᱩᱱᱠᱩ ᱫᱚᱠᱚ ᱥᱟᱱᱛᱟᱲ᱾ ᱤᱧ ᱚᱸᱰᱮ ᱥᱟᱯᱷᱟ ᱛᱤᱧ ᱞᱟᱹᱭ ᱠᱮᱫᱟ, ᱟᱹᱰᱤ ᱵᱮᱥᱤ ᱦᱚᱲ ᱜᱮ ᱡᱮᱢᱚᱱ ᱰᱚᱵᱞᱤᱭᱩ ᱰᱚᱵᱞᱤᱭᱩ ᱦᱟᱱᱴᱟᱨ ᱮ ᱞᱟᱹᱭ ᱮᱫᱟ ᱥᱟᱛ ᱫᱤᱥᱚᱢ ᱨᱮᱱ ᱛᱟᱦᱮᱸ, ᱥᱠᱨᱮᱯᱨᱩᱰ ᱞᱟᱹᱭ ᱮᱫᱟᱭ ᱥᱟᱛ ᱫᱤᱥᱚᱢ ᱛᱟᱦᱮᱸ, ᱟᱪᱟᱨᱡᱚ ᱥᱩᱢᱤᱛ ᱪᱟᱴᱟᱨᱡᱤ ᱞᱟᱹᱭ ᱮᱫᱟᱭ ᱡᱮ ᱥᱟᱢᱚᱱᱛᱚ ᱯᱟᱞ ᱠᱷᱚᱱ ᱠᱚ ᱥᱟᱱᱛᱟᱲ, ᱥᱟᱢᱚᱱᱛᱚ ᱯᱟᱞ ᱢᱮᱱᱛᱮ ᱥᱤᱢᱟᱱᱛᱚ ᱨᱚᱠᱠᱷᱤ, ᱱᱚᱝᱠᱟᱱᱟᱜ᱾ ᱤᱧ ᱚᱸᱰᱮ ᱞᱟᱹᱭ ᱠᱤᱫᱤᱧ ᱡᱮ ᱥᱟᱛ ᱫᱤᱥᱚᱢ ᱠᱟᱛᱷᱟ ᱠᱷᱚᱱ ᱦᱮᱡ ᱠᱟᱱᱟ ᱥᱟᱱᱛᱟᱲ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱡᱟᱦᱟᱸᱭ ᱠᱚ ᱥᱟᱛ ᱫᱤᱥᱚᱢ ᱨᱮᱜᱮ ᱠᱚ ᱛᱟᱦᱮᱸᱭᱮᱱᱟ, ᱩᱱᱠᱩ ᱜᱮ ᱥᱟᱱᱛᱟᱲ, ᱮᱠᱮᱱ ᱱᱩᱠᱩ ᱡᱟᱹᱛ ᱜᱮᱠᱚ ᱛᱟᱦᱮᱸ ᱠᱟᱱᱟ ᱚᱱᱠᱟ ᱫᱚ ᱵᱟᱝ, ᱟᱨᱦᱚᱸ ᱛᱚ ᱮᱴᱟᱜ ᱠᱚ ᱛᱟᱦᱮᱸ ᱠᱟᱱᱟ, ᱩᱱᱠᱩ ᱫᱚ ᱛᱟᱦᱚᱞᱮ ᱪᱮᱫᱟᱜ ᱥᱟᱱᱛᱟᱲ ᱵᱟᱝ ᱠᱚ ᱧᱩᱢ ᱞᱮᱱᱟ? ᱱᱚᱰᱮ ᱡᱟᱦᱟᱸᱭ ᱟᱵᱚᱨᱮᱱ ᱦᱟᱱᱴᱟᱨ ᱥᱟᱦᱮᱵᱽ, ᱥᱠᱨᱮᱯᱨᱩᱰ, ᱱᱩᱠᱩ ᱠᱚ ᱞᱟᱹᱭ ᱮᱫᱟ ᱡᱮ ᱥᱟᱛ ᱫᱤᱥᱚᱢ ᱨᱮ ᱛᱟᱦᱮᱸ, ᱟᱹᱰᱤ ᱫᱤᱱ ᱛᱟᱦᱮᱸ ᱠᱷᱟᱹᱛᱤᱨ ᱛᱮ ᱩᱱᱠᱩ ᱫᱚᱠᱚ ᱥᱟᱱᱛᱟᱲ ᱠᱚ ᱧᱩᱢ ᱠᱮᱫ ᱠᱚᱣᱟ᱾ ᱟᱨ ᱥᱟᱱᱛᱟᱲ ᱠᱟᱛᱷᱟ ᱫᱚ ᱟᱵᱚ ᱛᱚ ᱟᱵᱚ ᱛᱮᱫᱚ ᱵᱟᱝ ᱠᱟᱱᱟ, ᱟᱵᱚ ᱫᱚ ᱵᱟᱝᱵᱚᱱ ᱞᱟᱹᱭᱮᱫ ᱛᱟᱦᱮᱸᱫ, ᱟᱵᱚ ᱫᱚ ᱦᱚᱲ ᱵᱚᱱ ᱩᱯᱨᱩᱢᱚᱜ ᱠᱟᱱ ᱛᱟᱦᱮᱸᱫ, ᱟᱞᱮ ᱦᱚᱲ ᱠᱟᱱᱟ, ᱟᱵᱚ ᱦᱚᱲ ᱠᱟᱱᱟ ᱞᱮ᱾ ᱱᱚᱣᱟ ᱜᱮ ᱟᱵᱚ ᱤᱭᱟᱹ ᱠᱟᱱᱟ᱾ ᱟᱨ ᱱᱚᱣᱟ ᱦᱚᱸ ᱥᱟᱹᱨᱤ ᱠᱟᱛᱷᱟ, ᱡᱚᱛᱚ ᱵᱷᱟᱥᱟᱵᱤᱫ ᱥᱮ ᱳᱭᱛᱤᱦᱟᱥᱤᱠ ᱠᱚ ᱞᱟᱹᱭ ᱮᱫᱟ ᱡᱮ ᱥᱟᱱᱛᱟᱲ ᱧᱩᱛᱩᱢ ᱫᱚ ᱮᱴᱟᱜ ᱠᱚᱠᱚ ᱧᱩᱢ ᱟᱠᱟᱫ ᱠᱚᱣᱟ᱾ ᱤᱧ ᱦᱚᱸ ᱱᱚᱣᱟ ᱫᱚ ᱢᱤᱫ ᱢᱚᱛ, ᱥᱟᱛ ᱫᱤᱥᱚᱢ ᱠᱷᱚᱱ ᱦᱩᱭ ᱠᱟᱱᱟ, ᱱᱚᱣᱟ ᱛᱮᱦᱚᱸ ᱤᱧ ᱫᱚ ᱢᱤᱫ ᱢᱚᱛ᱾ ᱢᱮᱱᱠᱷᱟᱱ ᱥᱟᱛ ᱫᱤᱥᱚᱢ ᱨᱮ ᱛᱟᱦᱮᱸ ᱛᱟᱦᱮᱸ ᱛᱮᱠᱚ ᱥᱟᱱᱛᱟᱲ ᱞᱮᱱᱟ, ᱱᱚᱣᱟ ᱫᱚ ᱵᱟᱝ᱾ ᱤᱧ ᱞᱟᱹᱭ ᱫᱟᱹᱧ, ᱛᱤᱥ 15, 16, 17 ᱥᱟᱞ ᱥᱮᱫ ᱠᱷᱚᱱ ᱡᱚᱠᱷᱚᱱ ᱵᱤᱯᱷᱳᱨ ᱫᱟᱢᱤᱱᱤ ᱠᱚ ᱵᱮᱱᱟᱣ ᱮᱫᱟ ᱠᱚ, ᱵᱷᱳᱜᱟᱞᱯᱩᱨ ᱮᱞᱟᱠᱟ ᱡᱚᱠᱷᱚᱱ ᱠᱚ ᱵᱮᱱᱟᱣ ᱮᱫᱟ, ᱚᱸᱰᱮ ᱠᱚ ᱪᱟᱥᱵᱟᱥ ᱞᱟᱹᱜᱤᱫ ᱛᱮ ᱡᱟᱦᱟᱸ ᱢᱤᱫᱴᱮᱱ ᱵᱤᱨᱟᱴ ᱮᱞᱟᱠᱟ ᱨᱮ ᱡᱚᱠᱷᱚᱱ ᱦᱚᱲ ᱠᱚ ᱪᱟᱞᱟᱜ ᱠᱟᱱᱟ, ᱚᱱᱟ 1700 ᱨᱮᱱᱟᱜ ᱛᱟᱭᱚᱢ ᱥᱮᱫ ᱠᱷᱚᱱ ᱱᱚᱛᱮ ᱨᱮᱱ ᱦᱚᱲ ᱟᱹᱰᱤ ᱜᱟᱱ ᱠᱚ ᱪᱟᱞᱟᱣ᱾ ᱱᱚᱣᱟ ᱫᱚ ᱤᱛᱤᱦᱟᱥ ᱨᱮ ᱚᱞ ᱢᱮᱱᱟᱜᱼᱟ, ᱦᱩᱫᱟᱹ ᱦᱩᱫᱟᱹ ᱠᱚ ᱪᱟᱞᱟᱣ ᱠᱟᱱᱟ ᱚᱸᱰᱮ ᱠᱟᱹᱢᱤ ᱞᱟᱹᱜᱤᱫ᱾ ᱱᱩᱠᱩ ᱥᱟᱛ ᱫᱤᱥᱚᱢ, ᱥᱟᱛ ᱫᱚ ᱵᱟᱨᱭᱟ ᱢᱮᱱᱟᱜᱼᱟ, ᱢᱤᱫᱴᱮᱱ ᱫᱚ ᱥᱤᱠᱟᱹᱨ ᱥᱩᱨᱵᱮᱴ ᱟᱨ ᱥᱟᱛ ᱠᱚ ᱢᱮᱛᱟᱜᱼᱟ, ᱟᱨ ᱱᱩᱠᱩ ᱥᱠᱨᱮᱯᱨᱩᱰ ᱥᱮ ᱱᱩᱭ ᱰᱚᱵᱞᱤᱭᱩ ᱰᱚᱵᱞᱤᱭᱩ ᱦᱟᱱᱴᱟᱨ, ᱱᱩᱠᱩ ᱫᱚᱠᱚ ᱞᱟᱹᱭᱫᱟ ᱵᱟᱝ ᱫᱚ ᱥᱤᱞᱫᱟᱹ ᱨᱮᱱᱟᱜ ᱥᱟᱛ ᱫᱤᱥᱚᱢ ᱨᱮ ᱢᱮᱱᱟᱜ ᱠᱟᱱᱟ᱾ ᱢᱮᱱᱠᱷᱟᱱ ᱥᱤᱞᱫᱟᱹ ᱨᱮᱱᱟᱜ ᱥᱟᱛ ᱦᱩᱭᱩᱜ ᱟᱨ ᱥᱤᱠᱟᱹᱨ ᱥᱩᱨ ᱨᱮᱭᱟᱜ ᱥᱟᱛ ᱦᱩᱭᱩᱜ, ᱡᱚᱛᱚ ᱱᱚᱛᱮ ᱠᱷᱚᱱ ᱠᱚ ᱪᱟᱞᱟᱣ ᱞᱮᱱᱟ, ᱚᱱᱮ ᱚᱱᱟ ᱵᱷᱳᱜᱟᱞᱯᱩᱨ ᱮᱞᱟᱠᱟ, ᱡᱟᱦᱟᱸ ᱫᱚ ᱛᱟᱭᱚᱢ ᱫᱟᱨᱟᱢ ᱚᱱᱟ ᱫᱚᱠᱚ ᱧᱩᱢ ᱞᱮᱫᱟ ᱫᱟᱢᱤᱱᱤ ᱠᱳᱨ᱾ ᱟᱨᱚ ᱛᱟᱭᱚᱢ ᱫᱚ ᱚᱱᱟ ᱥᱟᱱᱛᱷᱟᱞ ᱯᱟᱨᱜᱟᱱᱟ ᱠᱚ ᱧᱩᱢ ᱠᱮᱫᱟ᱾ ᱚᱱᱟ ᱞᱟᱹᱲᱦᱟᱹᱭ ᱨᱮᱭᱟᱜ ᱛᱟᱭᱚᱢ 1856 ᱨᱮ᱾ ᱢᱮᱱᱠᱷᱟᱱ ᱤᱧ ᱞᱟᱹᱭ ᱫᱟᱹᱧ ᱡᱮ ᱱᱚᱛᱮ ᱠᱷᱚᱱ ᱠᱚ ᱪᱟᱞᱟᱣ ᱠᱟᱱᱟ, ᱴᱷᱤᱠ ᱜᱮᱭᱟ, ᱱᱩᱠᱩ ᱦᱚᱲ ᱡᱚᱠᱷᱚᱱ ᱥᱟᱛ ᱫᱤᱥᱚᱢ ᱨᱮᱱ ᱦᱚᱲ ᱡᱚᱠᱷᱚᱱ ᱚᱸᱰᱮ ᱠᱚ ᱛᱟᱦᱮᱱ ᱠᱟᱱᱟ, ᱩᱱ ᱥᱚᱢᱚᱭ ᱠᱚ ᱧᱩᱢ ᱠᱟᱜ ᱠᱚᱣᱟ, ᱚᱸᱰᱮ ᱨᱮᱱ ᱡᱟᱦᱟᱸᱭ ᱠᱚᱠᱚ ᱛᱟᱦᱮᱸ ᱠᱟᱱᱟ, ᱞᱟᱦᱟ ᱠᱷᱚᱱ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱠᱚ ᱢᱮᱱᱫᱟ, "ᱚᱠᱚᱭ ᱠᱟᱱᱟ ᱠᱚ ᱱᱩᱠᱩ ᱫᱚ?" ᱩᱱ ᱥᱚᱢᱚᱭ ᱫᱚ ᱚᱱᱟ ᱥᱟᱹᱛᱩᱣᱟᱹ ᱠᱟᱛᱷᱟ ᱦᱮᱡ ᱠᱟᱱᱟ, ᱥᱟᱹᱛᱩᱣᱟᱹ, ᱥᱟᱛ ᱠᱷᱚᱱ ᱥᱟᱹᱛᱩᱣᱟᱹ ᱦᱚᱲ᱾ ᱡᱮᱞᱮᱠᱟ ᱤᱧ ᱩᱱᱨᱮᱧ ᱞᱟᱹᱭ ᱠᱟᱫᱟ ᱡᱮ ᱱᱚᱝᱠᱟ ᱠᱚ ᱧᱩᱢ ᱠᱚᱣᱟ, ᱟᱞᱮᱭᱟᱜ ᱵᱷᱤᱛᱨᱤ ᱨᱮᱦᱚᱸ ᱢᱮᱱᱟᱜᱼᱟ, ᱦᱚᱲ ᱨᱚᱲ ᱨᱮ ᱢᱮᱱᱟᱜᱼᱟ᱾ ᱢᱚᱱᱮ ᱢᱮ, ᱡᱟᱦᱟᱸᱭ ᱠᱚ ᱱᱟᱢᱟᱞ ᱥᱮᱫ ᱨᱮᱱ ᱛᱟᱦᱮᱱᱟᱠᱚ, ᱩᱱᱠᱩ ᱡᱚᱠᱷᱚᱱ ᱟᱞᱮ ᱵᱩᱨᱩ ᱫᱤᱥᱚᱢ ᱠᱚ ᱪᱟᱞᱟᱜᱼᱟ, ᱩᱱ ᱫᱚᱠᱚ ᱢᱮᱛᱟ ᱠᱚᱣᱟ, "ᱱᱩᱠᱩ ᱫᱚᱠᱚ ᱱᱟᱢᱟᱞᱤᱭᱟᱹ ᱠᱟᱱᱟ᱾" ᱢᱮᱱᱠᱷᱟᱱ ᱱᱟᱢᱟᱞ ᱨᱮ ᱛᱟᱦᱮᱱ ᱛᱟᱦᱮᱸ ᱛᱮᱫᱚ ᱱᱟᱢᱟᱞᱤᱭᱟᱹ ᱫᱚ ᱵᱟᱝ ᱠᱚ ᱢᱮᱛᱟ ᱠᱚᱣᱟ᱾ ᱡᱮᱞᱮᱠᱟ ᱵᱟᱝᱞᱟᱫᱮᱥ ᱨᱮᱱ ᱫᱤᱠᱩ ᱦᱚᱲ ᱱᱚᱛᱮ ᱠᱚ ᱦᱮᱡ ᱞᱮᱱᱠᱷᱟᱱ ᱪᱮᱫ ᱵᱚᱱ ᱢᱮᱛᱟ ᱠᱚᱣᱟ? ᱱᱩᱠᱩ ᱫᱚᱠᱚ ᱵᱟᱝᱜᱟᱞ ᱠᱟᱱᱟ᱾ ᱚᱱᱠᱟᱜᱮ ᱟᱵᱚ ᱟᱹᱛᱩ ᱚᱲᱟᱜ ᱠᱚᱨᱮ ᱡᱩᱫᱤ ᱯᱟᱦᱟᱲᱯᱩᱨ ᱨᱮᱱ ᱢᱤᱫᱴᱮᱱ ᱡᱟᱶᱟᱭ ᱡᱩᱫᱤ ᱟᱵᱚ ᱟᱹᱛᱩ ᱨᱮ ᱜᱷᱚᱨ ᱡᱟᱶᱟᱭ ᱥᱮ ᱜᱟᱨᱫᱤ ᱡᱟᱶᱟᱭ ᱛᱟᱦᱮᱸ ᱞᱮᱱᱠᱷᱟᱱ ᱪᱮᱫ ᱵᱚᱱ ᱦᱚᱦᱚᱭᱟ? "ᱮᱭ ᱯᱟᱦᱟᱲᱯᱩᱨᱤᱭᱟᱹ᱾" ᱢᱮᱱᱠᱷᱟᱱ ᱯᱟᱦᱟᱲᱯᱩᱨ ᱨᱮ ᱛᱟᱦᱮᱱ ᱛᱩᱞᱩᱡ ᱛᱮᱫᱚ ᱛᱤᱥ ᱦᱚᱸ ᱚᱸᱰᱮ ᱨᱮᱱ ᱥᱟᱛ ᱨᱮᱱ ᱦᱚᱲ ᱥᱟᱛ ᱨᱮ ᱛᱟᱦᱮᱱ ᱛᱮᱠᱚ ᱥᱟᱱᱛᱷᱟᱞ ᱮᱱᱟ, ᱱᱚᱝᱠᱟ ᱫᱚ ᱵᱟᱝ ᱦᱩᱭᱩᱜᱼᱟ᱾ ᱩᱱᱠᱩ ᱥᱟᱛ ᱨᱮᱱ ᱦᱚᱲ ᱡᱚᱠᱷᱚᱱ ᱠᱚ ᱢᱟᱭᱜᱨᱮᱴ ᱞᱮᱱᱟ ᱚᱱᱟ ᱵᱷᱟᱜᱟᱞᱯᱩᱨ ᱨᱮ, ᱚᱱᱮ ᱩᱱ ᱥᱚᱢᱚᱭ ᱚᱸᱰᱮ ᱨᱮᱱ ᱡᱟᱦᱟᱸᱭ ᱞᱟᱦᱟ ᱠᱷᱚᱱ ᱠᱚ ᱛᱟᱦᱮᱸ ᱞᱮᱱᱟ, ᱩᱱᱠᱩ ᱦᱚᱲ ᱱᱩᱠᱩ ᱠᱚ ᱧᱩᱢ ᱠᱮᱫ ᱠᱚᱣᱟ ᱥᱟᱹᱛᱩᱣᱟᱹ ᱠᱷᱚᱱ, ᱚᱱᱟ ᱨᱮᱱᱟᱜ ᱚᱯᱚᱵᱷᱨᱚᱝᱥᱚ ᱥᱟᱱᱛᱟᱲ ᱠᱟᱱᱟ ᱥᱮ ᱥᱟᱱᱛᱟᱲ ᱠᱟᱱᱟ᱾ ᱴᱷᱤᱠ ᱱᱚᱣᱟ ᱯᱚᱨᱮ ᱯᱚᱨᱮ ᱠᱷᱚᱱ ᱜᱮ ᱱᱩᱠᱩ ᱡᱟᱦᱟᱸᱭ ᱥᱟᱱᱛᱟᱞ ᱠᱚ, ᱱᱩᱠᱩ ᱠᱚᱣᱟᱜ ᱞᱟᱠᱪᱟᱨ ᱵᱟᱵᱚᱫ ᱛᱮ ᱡᱚᱠᱷᱚᱱ ᱤᱧ ᱧᱮᱞ ᱮᱫᱟᱹᱧ, ᱯᱨᱚᱛᱛᱮᱠᱴᱮ ᱤᱧᱟᱹᱜ ᱱᱚᱣᱟ ᱚᱞ ᱯᱳᱭᱞᱳ ᱤᱧᱟᱹᱜ, ᱢᱟᱱᱮ, ᱠᱳᱞᱠᱟᱛᱟ ᱨᱮᱭᱟᱜ ᱮᱱᱛᱷᱨᱳᱯᱳᱞᱚᱡᱤ ᱥᱟᱨᱵᱷᱮ ᱚᱯᱷ ᱤᱱᱰᱤᱭᱟ ᱨᱮ ᱯᱳᱭᱞᱳ ᱤᱧ ᱞᱟᱹᱭ ᱞᱤᱫᱟᱹᱧ ᱵᱤᱵᱷᱤᱱᱱᱚ ᱵᱳᱭᱟᱜ ᱨᱮᱯᱷᱟᱨᱮᱱᱥ ᱠᱚ, ᱡᱮᱢᱚᱱ ᱠᱟᱭᱨᱟ ᱫᱟᱨᱮ ᱨᱚᱦᱚᱭ, ᱫᱷᱩᱵᱤ ᱜᱷᱟᱥ᱾ ᱟᱪᱪᱷᱟ, ᱫᱷᱩᱵᱤ ᱜᱷᱟᱥ ᱵᱟᱵᱚᱫ ᱛᱮ ᱦᱤᱱᱫᱩ ᱠᱚᱣᱟᱜ ᱢᱚᱛ ᱪᱮᱫ? ᱦᱤᱱᱫᱩ ᱠᱚ ᱞᱟᱹᱭ ᱮᱫᱟ, ᱡᱚᱠᱷᱚᱱ ᱥᱟᱜᱚᱨ ᱨᱮ ᱚᱱᱮ ᱚᱢᱨᱤᱛ ᱠᱚ ᱚᱰᱚᱠ ᱮᱫᱟ, ᱥᱚᱢᱩᱫᱨᱚ ᱢᱚᱱᱛᱷᱚᱱ ᱦᱩᱭᱩᱜ ᱠᱟᱱᱟ, ᱚᱢᱨᱤᱛ ᱠᱚ ᱚᱰᱚᱠᱟ, ᱫᱮᱵ ᱟᱨ ᱚᱥᱩᱨᱟ ᱡᱚᱠᱷᱚᱱ, ᱢᱟᱱᱮ, ᱚᱱᱟ ᱤᱭᱟᱹ ᱠᱚ ᱜᱷᱚᱨᱥᱚᱱ ᱮᱫᱟ ᱚᱢᱨᱤᱛ ᱚᱰᱚᱠ ᱞᱟᱹᱜᱤᱫ, ᱩᱱ ᱥᱚᱢᱚᱭ ᱪᱮᱫ ᱞᱮᱱ, ᱫᱮᱵ ᱠᱚᱣᱟᱜ ᱠᱚᱲᱟᱢ ᱨᱮᱭᱟᱜ ᱩᱵ ᱫᱚᱨᱭᱟ ᱨᱮ ᱧᱩᱨ ᱞᱮᱱᱟ᱾ ᱟᱨ ᱚᱱᱟ ᱩᱵ ᱵᱟᱥᱟᱣ ᱵᱟᱥᱟᱣ ᱛᱮ, ᱵᱟᱥᱟᱣ ᱵᱟᱥᱟᱣ ᱛᱮ ᱫᱚᱨᱭᱟ ᱫᱷᱟᱨᱮ ᱦᱤᱡᱩᱜᱼᱟ ᱟᱨ ᱚᱱᱟ ᱩᱵ ᱠᱷᱚᱱ ᱜᱮ ᱡᱟᱱᱟᱢ ᱮᱱᱟ ᱡᱟᱦᱟᱸ ᱜᱷᱟᱥ, ᱚᱱᱟ ᱫᱚᱠᱚ ᱢᱮᱛᱟᱜ ᱠᱟᱱᱟ ᱫᱷᱩᱵᱤ ᱜᱷᱟᱥ᱾ ᱟᱨ ᱚᱱᱟ ᱫᱷᱩᱵᱤ ᱜᱷᱟᱥ ᱯᱳᱭᱞᱳ ᱠᱟᱱ ᱦᱚᱛᱮᱡ ᱛᱮ ᱦᱤᱱᱫᱩ ᱠᱚ ᱢᱚᱱᱮᱭᱟ ᱡᱮ ᱱᱚᱣᱟ ᱫᱚ ᱯᱚᱵᱤᱛᱨᱚ ᱠᱟᱱᱟ, ᱚᱱᱟ ᱛᱮᱠᱚ ᱵᱮᱵᱚᱦᱟᱨᱟ᱾ ᱟᱨ ᱟᱵᱚ ᱪᱮᱫ ᱵᱚᱱ ᱢᱚᱱᱮᱭᱟ, ᱡᱚᱛᱚ ᱦᱚᱲ ᱯᱮ ᱵᱟᱲᱟᱭᱟ, ᱢᱮᱱᱠᱷᱟᱱ ᱵᱟᱝ ᱵᱚᱱ ᱦᱩᱫᱤᱥ ᱮᱫᱟ᱾ ᱟᱵᱚᱣᱟᱜ ᱡᱚᱢᱥᱤᱢ ᱵᱤᱱᱛᱤ ᱨᱮ ᱱᱚᱣᱟ ᱢᱮᱱᱟᱜᱼᱟ, ᱫᱷᱟᱹᱨᱛᱤ ᱥᱤᱨᱡᱚᱱᱚᱜ ᱥᱚᱢᱚᱭ ᱡᱚᱠᱷᱚᱱ ᱞᱤᱴᱟᱹᱣ ᱟᱛᱮ ᱡᱚᱠᱷᱚᱱ ᱫᱷᱟᱹᱨᱛᱤ ᱥᱤᱨᱡᱚᱱ ᱦᱩᱭᱩᱜ ᱠᱟᱱᱟ, ᱵᱤᱵᱷᱤᱱᱱᱚ ᱩᱱᱠᱩ, ᱢᱟᱱᱮ, ᱠᱟᱴᱠᱚᱢ ᱨᱟᱡᱽ, ᱞᱮᱸᱰᱚᱫ ᱨᱟᱡᱽ ᱛᱟᱭᱚᱢ ᱛᱮ ᱨᱟᱠᱟᱵ ᱮᱫᱟᱭ᱾ ᱦᱟᱥᱟᱭ ᱨᱟᱠᱟᱵ ᱠᱮᱫᱟᱭ᱾ ᱟᱫᱚ ᱩᱱᱤ ᱦᱟᱥᱟ ᱨᱟᱠᱟᱵ ᱛᱟᱭᱚᱢ ᱚᱱᱟ ᱦᱟᱥᱟ ᱫᱚ ᱞᱮ ᱵᱟᱲᱟᱭ ᱠᱟᱱᱟ, ᱢᱟᱱᱮ ᱞᱟᱹᱵᱤᱫ ᱜᱮᱭᱟ, ᱵᱟᱝ ᱛᱤᱸᱜᱩᱱ ᱠᱟᱱᱟ᱾ ᱢᱤᱫᱴᱟᱹᱝ ᱩᱱ ᱥᱚᱢᱚᱭ ᱴᱷᱟᱹᱠᱩᱨᱮ ᱢᱮᱛᱟᱭ ᱠᱟᱱᱟ, "ᱴᱷᱟᱹᱠᱩᱨ, ᱦᱟᱥᱟ ᱢᱟᱧ ᱨᱟᱹᱯᱩᱫ ᱠᱮᱫ, ᱢᱮᱱᱠᱷᱟᱱ ᱚᱸᱰᱮ ᱫᱚ ᱪᱤᱠᱟᱹ ᱞᱮᱠᱟᱛᱮ ᱱᱩᱠᱤᱱ ᱢᱟᱹᱱᱢᱤ ᱜᱤᱫᱽᱨᱟᱹ ᱫᱚᱧ ᱫᱚᱦᱚ ᱠᱤᱱᱟ? ᱥᱚᱠᱛᱚ ᱵᱟᱝ ᱥᱚᱠᱛᱚᱭ ᱞᱮ ᱵᱟᱲᱟᱭ ᱠᱟᱱᱟ᱾" ᱟᱫᱚ ᱩᱱ ᱥᱚᱢᱚᱭ ᱴᱷᱟᱹᱠᱩᱨ ᱞᱟᱹᱭ ᱞᱮᱫᱟᱭ ᱡᱮ, "ᱮᱭᱟ, ᱱᱚᱣᱟ ᱫᱚ ᱵᱟᱡᱟᱭ ᱢᱮᱥᱮ, ᱥᱚᱠᱛᱚᱭ ᱦᱩᱭᱩᱜᱼᱟ, ᱵᱟᱡᱟᱭ ᱦᱩᱭᱩᱜᱼᱟ, ᱛᱚᱵᱮᱱᱟ ᱛᱚ ᱩᱱᱠᱤᱱ ᱠᱤᱱ ᱛᱟᱦᱮᱱᱟ᱾" ᱟᱫᱚ ᱪᱤᱠᱟᱹᱛᱤᱧ ᱵᱟᱡᱟᱭᱟ? ᱟᱫᱚ ᱪᱮᱫᱟᱜ, ᱟᱵᱚᱣᱟᱜ ᱥᱚᱲᱚᱠᱯᱩᱨ ᱨᱮ ᱯᱚᱛᱟᱢ ᱛᱩᱠᱟᱹ ᱢᱮᱱᱟᱜ ᱫᱚ, ᱚᱱᱮ ᱚᱱᱟ ᱡᱮ ᱜᱷᱟᱥ ᱢᱮᱱᱟᱜᱼᱟ, ᱚᱱᱟ ᱜᱷᱟᱥ ᱛᱮ ᱵᱟᱡᱟᱭ ᱢᱮ᱾ ᱟᱫᱚ ᱞᱤᱴᱟᱹ ᱴᱷᱟᱹᱠᱩᱨᱟᱜ ᱠᱟᱛᱷᱟ ᱞᱮᱠᱟᱛᱮ ᱥᱚᱲᱚᱠᱯᱩᱨᱤ ᱨᱮᱱᱟᱜ ᱡᱟᱦᱟᱸ ᱯᱚᱛᱟᱢ ᱛᱩᱠᱟᱹ ᱨᱮᱭᱟᱜ ᱡᱟᱦᱟᱸ ᱨᱚᱦᱚᱲ ᱜᱷᱟᱥ ᱛᱟᱦᱮᱸ ᱠᱟᱱᱟ, ᱚᱱᱟ ᱞᱮ ᱵᱟᱲᱟᱭ ᱠᱟᱱ ᱦᱟᱥᱟ ᱵᱟᱡᱟ ᱞᱮᱫᱟᱭ, ᱢᱟᱱᱮ ᱥᱤᱯᱤ ᱞᱮᱫᱟᱭ, ᱟᱨ ᱥᱤᱯᱤ ᱠᱟᱛᱮ ᱥᱚᱠᱛᱚ ᱞᱮᱱᱟ᱾ ᱟᱨ ᱚᱸᱰᱮ ᱠᱷᱚᱱ ᱜᱮ ᱯᱳᱭᱞᱳ ᱫᱷᱟᱹᱨᱛᱤ ᱨᱮᱭᱟᱜ ᱯᱳᱭᱞᱳ ᱟᱵᱚᱣᱟᱜ ᱢᱚᱛ ᱛᱮᱫᱚ ᱡᱟᱦᱟᱸ ᱡᱟᱱᱟᱢ ᱞᱮᱱᱟ, ᱚᱱᱟ ᱨᱮᱱᱟᱜ ᱤᱛᱟᱹ ᱦᱮᱡ ᱞᱮᱱᱟ, ᱚᱸᱰᱮ ᱠᱷᱚᱱ ᱡᱟᱱᱟᱢ ᱞᱮᱱᱟ᱾ ᱮᱵᱚᱝ ᱱᱚᱣᱟ ᱫᱚ ᱚᱱᱟᱜᱮ ᱦᱩᱭᱩᱜ ᱠᱟᱱᱟ ᱫᱷᱩᱵᱤ ᱜᱷᱟᱥ᱾ ᱤᱧ ᱨᱤᱥᱟᱨᱪ ᱥᱠᱚᱞᱟᱨ ᱠᱚᱴᱷᱮᱱ ᱤᱧ ᱠᱩᱠᱞᱤᱧ ᱫᱚᱦᱚ ᱞᱮᱫᱟ, ᱱᱤᱛᱚᱝ ᱦᱤᱱᱫᱩ ᱢᱚᱛ ᱛᱮ ᱢᱮᱱᱫᱟᱭ ᱫᱮᱵ ᱨᱮᱭᱟᱜ ᱠᱚᱲᱟᱢ ᱨᱮᱱᱟᱜ ᱩᱵ ᱠᱷᱚᱱ ᱡᱟᱱᱟᱢ ᱟᱠᱟᱱ ᱡᱟᱦᱟᱸ ᱜᱷᱟᱥ, ᱚᱱᱟ ᱫᱚ ᱦᱩᱭᱩᱜ ᱠᱟᱱᱟ ᱫᱷᱩᱵᱤ ᱜᱷᱟᱥ᱾ ᱟᱨ ᱟᱞᱮ ᱫᱷᱟᱹᱨᱛᱤ ᱥᱤᱨᱡᱚᱱ ᱨᱮᱭᱟᱜ ᱨᱮ ᱦᱟᱸᱰᱮ ᱠᱷᱚᱱ ᱵᱟᱡᱟ ᱠᱮᱫ ᱞᱮᱛᱮ ᱚᱱᱟ ᱜᱷᱟᱥ ᱛᱮᱭᱟᱨ ᱮᱱᱟ᱾ ᱚᱠᱟᱴᱟᱜ ᱵᱮᱥᱤ ᱮᱠᱥᱮᱯᱴᱮᱵᱮᱞ ᱠᱟᱱᱟ, ᱜᱨᱚᱦᱚᱱᱡᱳᱜᱽᱜᱚ ᱠᱟᱱᱟ, ᱚᱠᱟᱴᱟᱜ ᱵᱮᱥᱤ ᱥᱟᱭᱮᱱᱴᱤᱯᱷᱤᱠ ᱠᱟᱱᱟ? ᱟᱨ ᱵᱟᱡᱟ ᱨᱮᱭᱟᱜ ᱠᱟᱛᱷᱟ ᱟᱞᱮ ᱨᱮᱱ ᱦᱚᱲ ᱠᱩᱲᱤ ᱦᱚᱯᱚᱱ ᱱᱤᱛᱚᱝ ᱦᱚᱸᱠᱚ ᱵᱟᱡᱟᱭ ᱜᱮᱭᱟ᱾ ᱟᱯᱮ ᱜᱚᱜᱚ ᱦᱚᱲ ᱡᱟᱦᱟᱸᱭ ᱠᱚ ᱢᱮᱱᱟᱜ ᱯᱮᱭᱟ, ᱡᱚᱠᱷᱚᱱ ᱯᱮ ᱚᱲᱟᱜ ᱨᱮ ᱡᱚᱠᱷᱚᱱ ᱯᱮ ᱤᱭᱟᱹᱭᱟ, ᱦᱟᱥᱟ ᱯᱮ ᱤᱭᱟᱹᱭᱟ, ᱡᱮᱨᱮᱲᱟ, ᱟᱫᱚ ᱚᱱᱟ ᱦᱟᱥᱟ ᱡᱮᱨᱮᱲ ᱢᱟᱲᱟᱝ ᱨᱮ ᱪᱤᱠᱟᱹᱭᱟᱯᱮ? ᱵᱟᱡᱟᱭ ᱜᱮᱭᱟ ᱠᱚ ᱛᱚ, ᱵᱩᱥᱩᱵ ᱠᱚ ᱟᱛᱮᱫ ᱯᱮ ᱵᱟᱡᱟᱭᱟ, ᱛᱚᱵᱮ ᱛᱚ ᱚᱱᱟ ᱚᱲᱟᱜ ᱨᱮ ᱡᱮᱨᱮᱲᱚᱜᱼᱟ᱾ ᱟᱞᱮ ᱢᱮᱛᱟ, ᱟᱞᱮ ᱨᱮᱱ ᱜᱚᱜᱚ ᱦᱚᱲ ᱠᱚ ᱱᱤᱛᱚᱝ ᱦᱚᱸ ᱚᱱᱟ ᱥᱤᱥᱴᱮᱢ ᱢᱮᱱᱟᱜᱼᱟ᱾ ᱱᱤᱛ ᱦᱚᱸ ᱡᱟᱦᱟᱸᱭ ᱠᱚ ᱡᱩᱫᱤ ᱪᱟᱥᱵᱟᱥ ᱨᱮ ᱟᱲᱮ ᱤᱭᱟᱹ ᱠᱟᱱᱟ, ᱞᱟᱹᱵᱤᱫ ᱟᱠᱟᱱᱟ, ᱟᱫᱚ ᱞᱟᱹᱵᱤᱫ ᱠᱟᱱ ᱠᱷᱟᱱ ᱫᱚ ᱛᱟᱦᱚᱞᱮ ᱟᱲᱮ ᱥᱚᱠᱛᱚ ᱦᱩᱭᱩᱜᱼᱟ, ᱪᱤᱠᱟᱹ ᱦᱩᱭᱩᱜᱼᱟ? ᱛᱟᱦᱚᱞᱮ ᱜᱷᱟᱥ ᱠᱚᱛᱮ ᱱᱚᱝᱠᱟ ᱠᱟᱛᱮ ᱞᱮᱵᱮᱫ ᱠᱟᱛᱮ ᱠᱚ ᱥᱚᱠᱛᱚᱭᱟ᱾ ᱱᱚᱣᱟ ᱥᱤᱥᱴᱮᱢ ᱟᱞᱮ ᱱᱤᱛᱚᱝ ᱦᱚᱸ ᱢᱮᱱᱟᱜᱼᱟ᱾ ᱛᱟᱦᱚᱞᱮ ᱱᱤᱛᱚᱝ ᱫᱷᱩᱵᱤ ᱜᱷᱟᱥ ᱦᱤᱱᱫᱩ ᱠᱚᱦᱚᱸ ᱠᱚ ᱵᱮᱵᱚᱦᱟᱨᱟ, ᱟᱨ ᱫᱷᱩᱵᱤ ᱜᱷᱟᱥ ᱟᱞᱮ ᱦᱚᱸᱞᱮ ᱵᱮᱵᱚᱦᱟᱨᱟ᱾ ᱚᱠᱚᱭ ᱢᱟᱲᱟᱝ ᱚᱠᱟ ᱞᱮᱠᱟ ᱠᱟᱛᱮ ᱞᱮ ᱵᱮᱵᱚᱦᱟᱨ ᱮᱫᱟ? ᱦᱚᱸ, ᱚᱱᱟ ᱫᱷᱩᱵᱤ ᱜᱷᱟᱥ ᱪᱮᱫ ᱪᱮᱫ ᱞᱮ ᱵᱮᱵᱚᱦᱟᱨᱟ? ᱟᱵᱚᱣᱟᱜ ᱡᱟᱦᱟᱸ ᱯᱟᱹᱲᱪᱷᱟᱹ ᱥᱚᱢᱚᱭ ᱨᱮ ᱩᱱᱠᱩ ᱠᱚᱠᱚ ᱵᱮᱵᱚᱦᱟᱨᱟ᱾ ᱛᱚ ᱱᱚᱝᱠᱟ ᱠᱟᱛᱮ ᱡᱚᱠᱷᱚᱱ ᱥᱚᱫᱚᱨ ᱦᱩᱭᱩᱜᱼᱟ, ᱥᱟᱢᱟᱝ ᱦᱩᱭᱩᱜᱼᱟ, ᱱᱚᱣᱟ ᱮᱱᱛᱷᱨᱳᱯᱳᱞᱚᱡᱤ ᱥᱟᱨᱵᱷᱮ ᱚᱯᱷ ᱤᱱᱰᱤᱭᱟ, ᱠᱳᱞᱠᱟᱛᱟ ᱨᱮ ᱱᱚᱝᱠᱟᱱᱟᱜ ᱢᱤᱫᱴᱮᱱ ᱥᱠᱨᱤᱯᱴ ᱤᱧ ᱧᱮᱞᱟ, ᱥᱩᱫᱷᱩ ᱢᱤᱫᱴᱮᱱ ᱫᱚ ᱵᱟᱝ᱾ ᱡᱩᱫᱤᱧ ᱞᱟᱹᱭᱟ, ᱱᱚᱣᱟ ᱛᱚ ᱫᱷᱩᱵᱤ ᱜᱷᱟᱥ ᱨᱮᱭᱟᱜ, ᱡᱩᱫᱤ ᱥᱤᱸᱫᱩᱨ ᱨᱮᱭᱟᱜ ᱡᱚᱠᱷᱚᱱ ᱫᱷᱤᱨᱮᱱᱫᱨᱚᱱᱟᱛᱷ ᱵᱟᱥᱠᱮ ᱵᱚᱝᱜᱚ ᱥᱚᱝᱥᱠᱨᱤᱛᱤ ᱯᱨᱟᱠ ᱵᱳᱭᱫᱤᱠ ᱯᱨᱚᱵᱷᱟᱵ ᱚᱞ ᱫᱟᱭ, ᱩᱱᱫᱚ ᱤᱧ ᱫᱚ ᱠᱳᱞᱠᱟᱛᱟ ᱨᱮ᱾ ᱟᱹᱞᱤᱧ ᱵᱟᱱᱟ ᱦᱚᱲ ᱥᱩᱨ ᱥᱩᱨ ᱞᱤᱧ ᱛᱟᱦᱮᱱᱟ, ᱛᱩᱞᱟᱹ ᱡᱚᱠᱷᱟᱭ ᱞᱤᱧ ᱟᱹᱰᱤ ᱠᱤᱪᱷᱩ ᱟᱛᱮ, ᱟᱯᱮ ᱥᱮᱫ ᱪᱮᱫ ᱞᱮᱠᱟ, ᱱᱚᱛᱮ ᱥᱮᱫ ᱪᱮᱫ ᱞᱮᱠᱟ, ᱡᱚᱠᱷᱚᱱ ᱛᱩᱞᱟᱹ ᱡᱚᱠᱷᱟ ᱦᱩᱭᱩᱜᱼᱟ, ᱩᱱ ᱥᱚᱢᱚᱭ ᱦᱚᱸ ᱯᱩᱛᱷᱤ ᱟᱹᱣᱨᱤ ᱚᱞᱚᱜᱼᱟ᱾ ᱚᱱᱮ ᱩᱱ ᱥᱚᱢᱚᱭ ᱨᱮ ᱵᱤᱵᱷᱤᱱᱱᱚ ᱠᱟᱹᱦᱱᱤ ᱠᱚ ᱥᱮᱸᱫᱽᱨᱟ ᱦᱩᱭᱩᱜ᱾ ᱟᱫᱚ ᱠᱟᱹᱦᱱᱤ ᱥᱮᱸᱫᱽᱨᱟ ᱨᱮ ᱧᱮᱞ ᱮᱱᱟ, ᱟᱫᱚ ᱫᱷᱤᱨᱮᱱ ᱫᱟᱭ ᱢᱮᱛᱟᱭᱟ, ᱟᱢ ᱫᱚ ᱦᱤᱞᱤ ᱢᱮᱛᱟᱭ ᱢᱮᱥᱮ, ᱦᱤᱱᱫᱩ ᱠᱚᱣᱟᱜ ᱥᱤᱸᱫᱩᱨ ᱨᱮᱱᱟᱜ ᱢᱚᱨᱢᱚ ᱫᱚ ᱪᱮᱫ, ᱩᱱᱠᱩ ᱠᱚ ᱵᱷᱤᱛᱤᱨ ᱨᱮ ᱡᱟᱦᱟᱱᱟᱜ ᱢᱮᱱᱟᱜᱼᱟ ᱥᱮ ᱵᱟᱝ, ᱟᱢ ᱫᱚ ᱦᱤᱱᱫᱩ ᱠᱚ ᱤᱭᱟᱹ ᱥᱚᱸᱜᱮ ᱟᱹᱰᱤ ᱠᱞᱳᱡᱽ ᱢᱮᱱᱟᱜ ᱢᱮᱭᱟ᱾ ᱢᱮᱱᱠᱷᱟᱱ ᱤᱧ ᱫᱩᱧ ᱵᱟᱲᱟᱭᱟ ᱦᱚᱲᱟᱜ ᱠᱟᱹᱦᱱᱤ᱾ ᱚᱱᱟ ᱦᱚᱲ ᱠᱟᱹᱦᱱᱤ ᱟᱵᱚ ᱵᱷᱤᱛᱨᱤ ᱱᱤᱛᱚᱝ ᱫᱚ ᱠᱟᱹᱦᱱᱤ ᱪᱚᱨᱪᱟ ᱛᱮ ᱪᱟᱵᱟ ᱦᱮᱡ ᱠᱟᱱᱟ᱾ ᱟᱵᱚᱨᱮᱱ ᱜᱤᱫᱽᱨᱟᱹ ᱠᱚ ᱦᱟᱯᱮᱱ ᱫᱤᱱ ᱦᱤᱞᱳᱜ ᱪᱮᱫ ᱠᱚ ᱥᱮᱬᱟᱭᱟ ᱵᱟᱹᱧ ᱵᱟᱲᱟᱭᱟ, ᱢᱮᱱᱠᱷᱟᱱ ᱡᱚᱛᱚ ᱟᱫᱚᱜ ᱠᱟᱱᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱢᱟᱨᱮ ᱢᱟᱨᱮ ᱡᱟᱦᱟᱸ ᱥᱮᱨᱮᱧ ᱠᱚ, ᱥᱮᱨᱮᱧ ᱠᱤᱝᱵᱟ ᱠᱟᱹᱦᱱᱤ, ᱠᱩᱫᱩᱢ, ᱱᱚᱣᱟ ᱛᱟᱞᱟᱨᱮ ᱟᱵᱚᱣᱟᱜ ᱞᱟᱠᱪᱟᱨ ᱩᱠᱩ ᱢᱮᱱᱟᱜᱼᱟ, ᱟᱹᱰᱤ ᱠᱤᱥᱟᱹᱬ, ᱟᱹᱰᱤ ᱢᱟᱨᱮ᱾ ᱪᱮᱫ ᱞᱮᱠᱟᱨᱮ? ᱥᱤᱸᱫᱩᱨ ᱫᱚ ᱱᱚᱝᱠᱟ ᱠᱟᱱᱟ, ᱩᱱᱠᱩᱣᱟᱜ ᱨᱮ ᱵᱟᱝ ᱧᱟᱢ ᱞᱮᱱᱟ, ᱦᱚᱲᱟᱜ ᱠᱟᱹᱦᱱᱤ ᱨᱮ ᱢᱮᱱᱟᱜᱼᱟ᱾ ᱡᱟᱦᱟᱸᱭ ᱠᱚ ᱥᱮᱫᱟᱭ ᱨᱮᱱ ᱠᱟᱱᱟ ᱯᱮ, ᱡᱟᱦᱟᱸᱭ ᱠᱚᱯᱮ ᱟᱸᱡᱚᱢ ᱵᱟᱲᱟ ᱟᱠᱟᱫᱟ, ᱞᱟᱹᱭ ᱞᱮᱠᱷᱟᱱ ᱦᱚᱭᱛᱳ ᱯᱮ ᱫᱤᱥᱟᱹ ᱫᱚᱦᱲᱟ ᱜᱚᱫᱟ, ᱦᱮᱸ, ᱡᱮ ᱱᱚᱣᱟ ᱠᱟᱹᱦᱱᱤ ᱛᱤᱧ ᱟᱸᱡᱚᱢ ᱟᱠᱟᱫᱟ᱾ ᱠᱟᱹᱦᱱᱤ ᱨᱮ ᱢᱮᱱᱟᱜᱼᱟ ᱡᱮ ᱥᱮᱫᱟᱭ ᱯᱩᱱ ᱦᱚᱲ ᱟᱠᱚ ᱜᱟᱛᱮ ᱠᱚ ᱵᱟᱹᱱᱤᱡᱽ ᱵᱮᱯᱟᱨ ᱞᱟᱹᱜᱤᱫ ᱛᱮ ᱵᱟᱦᱨᱮ ᱠᱚ ᱪᱟᱞᱟᱜᱼᱟ, ᱵᱟᱦᱨᱮ ᱠᱚ ᱪᱟᱞᱟᱜᱼᱟ ᱵᱮᱯᱟᱨᱤ ᱞᱟᱹᱜᱤᱫ ᱛᱮ᱾ ᱟᱫᱚ ᱪᱟᱞᱟᱜ ᱪᱟᱞᱟᱜ ᱛᱮ ᱦᱚᱨ ᱨᱮᱠᱚ ᱧᱤᱫᱟᱹᱭᱮᱱᱟ᱾ ᱟᱫᱚ ᱧᱤᱫᱟᱹᱭᱮᱱ ᱠᱷᱟᱱ ᱫᱚ ᱵᱤᱨ ᱵᱩᱨᱩ ᱫᱤᱥᱚᱢ, ᱛᱟᱦᱚᱞᱮ ᱫᱟᱨᱮ ᱵᱩᱴᱟᱹ ᱨᱮᱠᱚ ᱧᱤᱫᱟᱹ ᱠᱚ ᱟᱸᱜᱟᱭᱟ, ᱡᱤᱨᱟᱹᱜ ᱟᱠᱚ᱾ ᱚᱱᱠᱟᱱ ᱡᱚᱠᱷᱚᱱ ᱩᱱᱠᱩ ᱠᱚ ᱡᱩᱠᱛᱤ ᱠᱮᱫᱟ, ᱮᱭᱟ, ᱟᱵᱚ ᱯᱩᱱ ᱦᱚᱲ ᱢᱮᱱᱟᱜ ᱵᱚᱱᱟ, ᱛᱟᱦᱚᱞᱮ ᱢᱤᱫ ᱦᱚᱲ ᱠᱟᱛᱮ ᱵᱚᱱ ᱵᱮᱸᱜᱮᱫᱟ, ᱯᱮ ᱦᱚᱲ ᱵᱚᱱ ᱡᱟᱹᱯᱤᱫᱟ᱾ ᱟᱨᱚ ᱢᱤᱫ ᱦᱚᱲ ᱵᱮᱸᱜᱮᱫ ᱠᱮᱫᱟᱭ, ᱟᱨᱚ ᱢᱤᱫ ᱦᱚᱲᱮ ᱵᱮᱨᱮᱫᱮᱭᱟ, ᱩᱱᱤᱭ ᱡᱟᱹᱯᱤᱫᱟᱭ᱾ ᱱᱚᱝᱠᱟ ᱱᱚᱝᱠᱟ ᱠᱟᱛᱮ ᱠᱚ ᱞᱟᱹᱭᱫᱟ ᱡᱮ ᱢᱩᱪᱟᱹᱫ ᱫᱷᱟᱹᱵᱤᱡ ᱛᱮ ᱯᱩᱱ ᱦᱚᱲ ᱫᱷᱟᱹᱵᱤᱡ ᱛᱮᱵᱚᱱ ᱥᱮᱸᱠᱟᱣᱟ᱾ ᱠᱟᱛᱷᱟ ᱞᱮᱠᱟᱛᱮ ᱡᱟᱦᱟᱸᱭ ᱦᱟᱸᱜ ᱵᱮᱸᱜᱮᱫ ᱮᱫᱟᱭ, ᱯᱮ ᱦᱚᱲ ᱠᱚ ᱡᱟᱹᱯᱤᱫ ᱮᱫᱟ᱾ ᱟᱫᱚ ᱮᱠᱞᱟ ᱟᱛᱨᱟᱣ ᱠᱟᱫᱟᱭ, ᱡᱟᱹᱯᱤᱫ ᱮᱫᱟᱭ, ᱡᱟᱹᱯᱤᱫ ᱮᱫᱟ ᱠᱚ ᱮᱴᱟᱜ ᱠᱚ, ᱟᱡ ᱮ ᱫᱩᱲᱩᱵ ᱠᱟᱱᱟ ᱮᱠᱞᱟ, ᱪᱮᱫ ᱮ ᱪᱤᱠᱟᱹᱭᱟ? ᱟᱫᱚ ᱩᱱᱤ ᱫᱚ ᱠᱟᱹᱴᱤᱡ ᱵᱟᱰᱚᱦᱤ ᱞᱮᱠᱟᱱᱤᱡ ᱦᱚᱲᱮ ᱛᱟᱦᱮᱸ ᱠᱟᱱᱟ, ᱢᱟᱱᱮ ᱠᱟᱴ ᱨᱮᱭᱟᱜ ᱠᱚ, ᱚᱱᱟ ᱤᱭᱟᱹ ᱠᱚ, ᱱᱟᱦᱮᱞ ᱠᱚ, ᱦᱤᱱᱟᱹ ᱱᱤᱭᱟᱹ ᱠᱚᱭ ᱵᱮᱱᱟᱣᱟ᱾ ᱟᱫᱚ ᱩᱱᱤ ᱫᱩᱲᱩᱵ ᱫᱩᱲᱩᱵ ᱛᱮ ᱟᱛᱨᱟᱣ ᱠᱟᱫᱟᱭ ᱥᱟᱦᱟᱱ, ᱛᱟᱨᱯᱚᱨᱮ ᱠᱟᱴ ᱢᱮᱱᱟᱜᱼᱟ᱾ ᱟᱫᱚ ᱴᱷᱩᱠ ᱴᱷᱩᱠ ᱵᱮᱱᱟᱣ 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 ᱛᱮ ᱢᱚᱱᱮ ᱨᱮᱱᱟᱜ ᱠᱷᱮᱭᱟᱞ ᱛᱮ ᱢᱤᱫᱴᱮᱱ ᱯᱩᱛᱞᱟᱹ ᱞᱮᱠᱟᱢ ᱦᱩᱭ᱾ ᱟᱫᱚ ᱢᱤᱫᱴᱮᱱ ᱯᱩᱛᱞᱟᱹ, ᱢᱟᱱᱮ ᱯᱩᱛᱩᱞ ᱞᱮᱠᱟ, ᱦᱚᱲ ᱞᱮᱠᱟᱭ ᱵᱮᱱᱟᱣ ᱠᱮᱫᱟ᱾ ᱵᱮᱱᱟᱣ ᱠᱮᱫᱟ, ᱡᱟᱹᱯᱤᱫ ᱥᱟᱱᱟᱭᱮ ᱠᱟᱱᱟ, ᱛᱟᱦᱚᱞᱮ ᱠᱷᱟᱱ ᱟᱫᱚ ᱟᱨ ᱢᱤᱫ ᱦᱚᱲᱮ ᱦᱚᱦᱚ ᱵᱮᱨᱮᱫ ᱠᱮᱫᱮᱭᱟ, ᱟᱢ ᱟᱫᱚ ᱱᱤᱛᱚᱜ ᱤᱧ ᱫᱩᱧ ᱡᱟᱹᱯᱤᱫ ᱞᱮᱜᱮ᱾ ᱡᱚᱠᱷᱚᱱ ᱟᱫᱚ ᱩᱱᱤ ᱵᱮᱨᱮᱫ ᱠᱮᱫᱮᱭᱟ, ᱟᱡ ᱫᱚᱭ ᱡᱟᱹᱯᱤᱫ ᱠᱮᱫᱟ᱾ ᱩᱱᱤ ᱦᱚᱸ ᱚᱱᱠᱟ ᱜᱮ ᱮᱠᱞᱟ ᱫᱩᱲᱩᱵ ᱫᱩᱲᱩᱵ ᱛᱮ ᱪᱮᱫ ᱮ ᱪᱤᱠᱟᱹᱭᱟ? ᱟᱫᱚ ᱠᱷᱟᱱ ᱛᱟᱦᱚᱞᱮ ᱢᱮᱱᱫᱟᱭ, ᱛᱟᱦᱚᱞᱮ ᱩᱱᱤ ᱧᱮᱞ ᱫᱟᱭ, ᱛᱟᱦᱚᱞᱮ ᱱᱩᱭ ᱡᱩᱫᱤ ᱦᱚᱸ ᱚᱱᱠᱟ ᱯᱩᱛᱞᱟᱹᱭ ᱧᱟᱢ ᱠᱟᱫᱮᱭᱟ, ᱵᱮᱱᱟᱣ ᱴᱷᱤᱠ ᱢᱮᱱᱟᱭᱟ, ᱟᱪᱪᱷᱟ, ᱱᱩᱭ ᱡᱩᱫᱤ ᱪᱮᱫ ᱞᱮᱠᱟ ᱢᱤᱫᱴᱮᱱ ᱵᱟᱝ ᱥᱟᱡᱟᱣ ᱞᱮᱠᱷᱟᱱ ᱵᱟᱝ ᱡᱩᱛ ᱠᱚᱜᱼᱟ? ᱟᱫᱚ ᱟᱭᱟᱜ ᱢᱚᱱᱮ ᱢᱚᱱᱮ ᱛᱮᱜᱮ ᱩᱱᱤ ᱫᱚ ᱟᱫᱚ ᱚᱱᱟ ᱯᱩᱛᱞᱟᱹ ᱫᱚ ᱚᱱᱟ ᱜᱮᱸᱫᱟᱜ ᱮ ᱮᱢᱟᱫᱮᱭᱟ᱾ ᱟᱫᱚ ᱜᱮᱸᱫᱟᱜ ᱮᱢ ᱛᱟᱭᱚᱢ ᱟᱨᱦᱚᱸ ᱩᱱᱤ ᱫᱚ ᱟᱫᱚ ᱡᱟᱹᱯᱤᱫ ᱫᱟ᱾ ᱛᱮᱥᱟᱨᱤᱡ ᱦᱚᱲᱮ ᱦᱚᱦᱚ ᱞᱮᱫᱼᱟ, "ᱟᱢᱟᱜ ᱫᱚ ᱵᱮᱨᱮᱫ ᱢᱮ, ᱤᱧ ᱨᱟᱹᱯᱩᱫ᱾" ᱟᱫᱚ ᱛᱮᱥᱟᱨᱤᱡ ᱦᱚᱲ ᱵᱮᱱᱟᱭ, ᱩᱱᱤ ᱵᱟᱸᱫᱮ ᱟᱹᱱᱤᱡ ᱢᱤᱫᱴᱮᱱ ᱯᱩᱛᱞᱟᱹᱭ ᱧᱟᱢ ᱟᱠᱟᱫᱮᱭᱟ᱾ ᱟᱫᱚ ᱩᱱᱤ ᱦᱩᱫᱤᱥ ᱠᱮᱫᱟᱭ, "ᱪᱮᱫ ᱤᱧ ᱪᱤᱠᱟᱹᱭᱟ? ᱱᱩᱭ ᱡᱩᱫᱤ ᱡᱟᱦᱟᱱᱟᱜ ᱚᱱᱟ ᱤᱭᱟᱹ ᱛᱮᱱᱟᱜ, ᱪᱩᱲᱤ ᱛᱮᱱᱟᱜ, ᱦᱤᱱᱟᱹ ᱱᱟᱜ ᱛᱮ ᱵᱮᱱᱟᱣᱟᱭ ᱠᱷᱟᱱ ᱯᱟᱥᱮᱡ ᱟᱨᱚ ᱢᱚᱡᱮ ᱧᱮᱞᱚᱜ᱾" ᱟᱫᱚ ᱱᱚᱣᱟ ᱟᱭᱰᱟ ᱠᱟᱛᱮ ᱩᱱᱤ ᱦᱚᱸ ᱚᱱᱠᱟ ᱵᱮᱱᱟᱣ ᱠᱟᱛᱮ ᱟᱨᱦᱚᱸ ᱢᱤᱫ ᱦᱚᱲ, ᱢᱩᱪᱟᱹᱫ ᱨᱤᱱᱤᱡ ᱦᱚᱲᱮ ᱵᱮᱨᱮᱫ ᱠᱮᱫᱮ ᱛᱮ ᱟᱨ ᱟᱡ ᱫᱚᱭ ᱡᱟᱹᱯᱤᱫ ᱠᱮᱫᱟ᱾ ᱢᱮᱱᱫᱟ, ᱟᱹᱰᱤ ᱢᱚᱡᱽ ᱢᱤᱫᱴᱮᱱ ᱯᱩᱛᱞᱟᱹ, ᱢᱟᱱᱮ ᱠᱩᱲᱤ ᱦᱚᱯᱚᱱ ᱞᱮᱠᱟ ᱥᱟᱡᱽ ᱟᱠᱟᱫᱮᱭᱟᱭ᱾ ᱟᱫᱚ ᱩᱱᱤ ᱟᱵᱟᱨ ᱪᱮᱫ ᱞᱮᱠᱟᱛᱮ ᱥᱟᱡᱚᱜᱼᱟᱭ, ᱪᱮᱫ ᱞᱮᱠᱟᱛᱮ ᱥᱟᱡᱚᱜᱼᱟᱭ? ᱟᱫᱚ ᱦᱩᱫᱤᱥ ᱦᱩᱫᱤᱥ ᱛᱮ ᱩᱱ ᱥᱚᱢᱚᱭ ᱩᱱᱤ ᱱᱚᱣᱟ ᱫᱷᱩᱲᱤ ᱛᱮ ᱟᱫᱚᱭ ᱢᱟᱨᱮ ᱥᱤᱸᱫᱩᱨ ᱟᱫᱮᱭᱟ᱾ ᱥᱤᱸᱫᱩᱨ ᱮᱱ ᱠᱷᱟᱱ ᱜᱮ ᱮᱠᱫᱚᱢ ᱴᱷᱟᱹᱠᱩᱨᱮ ᱦᱮᱡ ᱠᱟᱱᱟ᱾ ᱴᱷᱟᱹᱠᱩᱨ ᱦᱮᱡ ᱠᱟᱛᱮ ᱩᱱᱤ ᱫᱚ ᱡᱤᱵ ᱫᱟᱱ ᱠᱟᱛᱮ ᱢᱤᱫᱴᱮᱱ ᱠᱩᱲᱤ ᱜᱮᱢ ᱛᱮᱭᱟᱨ ᱮᱱᱟ, ᱡᱤᱣᱮᱫ ᱠᱩᱲᱤ ᱜᱮᱢ ᱛᱮᱭᱟᱨ ᱮᱱᱟ᱾ ᱟᱨ ᱡᱤᱣᱮᱫ ᱛᱮᱭᱟᱨ ᱮᱱ ᱠᱷᱟᱱ ᱩᱱᱠᱩ ᱡᱟᱦᱟᱸᱭ ᱯᱮᱱᱮ ᱦᱚᱲ ᱠᱚ ᱡᱟᱹᱯᱤᱫ ᱞᱮᱫᱟ, ᱩᱱᱠᱩ ᱦᱚᱸᱠᱚ ᱵᱮᱨᱮᱫ ᱮᱱᱟ᱾ ᱟᱫᱚ ᱵᱮᱨᱮᱫ ᱮᱱ ᱠᱷᱟᱱ ᱩᱱᱠᱩ ᱫᱚᱠᱚ ᱢᱮᱱᱫᱟ, ᱩᱱᱤ ᱢᱮᱱᱟ, "ᱤᱧ ᱱᱩᱱᱟᱹᱜ ᱪᱮᱦᱨᱟᱱ ᱢᱤᱫᱴᱮᱱ, ᱢᱟᱱᱮ ᱵᱟᱯᱞᱟ ᱠᱩᱲᱤ ᱦᱩᱭ ᱠᱟᱱᱟᱭ, ᱛᱟᱦᱞᱮ ᱤᱧᱤᱧ ᱫᱚᱦᱚᱭᱮᱭᱟ", ᱱᱩᱭ ᱢᱮᱱᱫᱟ, "ᱤᱧ ᱫᱚᱦᱚᱭᱮᱭᱟ", ᱱᱩᱠᱩ ᱠᱚ ᱤᱭᱟᱹ᱾ ᱩᱱ ᱥᱚᱢᱚᱭ ᱴᱷᱟᱹᱠᱩᱨ ᱩᱱᱠᱩ ᱠᱚ ᱡᱚᱠᱷᱚᱱ ᱠᱚ ᱠᱷᱟᱹᱯᱟᱹᱨᱤᱜ ᱠᱟᱱᱟ, ᱴᱷᱟᱹᱠᱩᱨ ᱪᱟᱞᱟᱣ ᱠᱟᱱ ᱛᱟᱭ, "ᱮᱭᱟ, ᱪᱮᱫᱟᱜ ᱯᱮ ᱠᱷᱟᱹᱯᱟᱹᱨᱤᱜ ᱠᱟᱱᱟ? ᱟᱢ ᱡᱟᱦᱟᱸᱢ ᱞᱟᱹᱭ ᱮᱫᱟ, ᱤᱧᱤᱧ ᱵᱮᱱᱟᱣ ᱠᱟᱫᱮ, ᱤᱧ ᱜᱤᱧ, ᱯᱳᱭᱞᱳ ᱡᱟᱦᱟᱸᱭ ᱠᱟᱴ ᱛᱮ ᱵᱮᱱᱟᱣ ᱠᱟᱫᱮ, ᱤᱧ ᱜᱤᱧ ᱵᱟᱯᱞᱟᱭᱮᱭᱟ, ᱟᱢ ᱫᱚ ᱵᱟᱢ ᱵᱟᱯᱞᱟ ᱫᱟᱲᱮᱭᱟᱭᱟ᱾ ᱟᱢ ᱫᱚᱢ ᱦᱩᱭᱱᱟ, ᱟᱢ ᱫᱚᱢ ᱵᱟᱵᱟ ᱞᱮᱠᱟᱭᱮᱱᱟ, ᱜᱚ ᱵᱟᱵᱟᱣᱟᱜ ᱯᱟᱴ ᱮᱢ ᱦᱟᱛᱟᱣ ᱠᱮᱫᱟ᱾ ᱛᱟᱨᱯᱚᱨᱮ ᱫᱚᱥᱟᱨᱤᱡ ᱡᱟᱦᱟᱸᱭ ᱜᱮᱸᱫᱟᱢ ᱮᱢᱟᱫᱮᱭᱟ, ᱟᱢ ᱫᱚ ᱵᱟᱢ ᱵᱟᱯᱞᱟ ᱫᱟᱲᱮᱭᱟᱭᱟ, ᱪᱮᱫᱟᱜ ᱥᱮ ᱟᱢ ᱫᱚ ᱟᱡ ᱨᱮᱱ ᱵᱚᱭᱦᱟ ᱞᱮᱠᱟᱢ ᱦᱩᱭᱱᱟ᱾ ᱡᱟᱦᱟᱸᱭ ᱪᱩᱲᱤ ᱢᱟᱞᱟᱢ ᱮᱢ ᱠᱮᱫᱟ, ᱩᱱᱤ ᱢᱟ ᱢᱟᱢᱚ ᱞᱮᱠᱟᱢ ᱠᱟᱹᱢᱤ ᱠᱮᱫᱟ, ᱛᱟᱦᱞᱮ ᱡᱟᱦᱟᱸᱭ ᱥᱤᱸᱫᱩᱨ ᱟᱫᱮ ᱩᱱᱤᱢ ᱧᱟᱢ ᱠᱮᱫᱟ᱾" ᱱᱚᱣᱟ ᱠᱟᱹᱦᱱᱤ ᱟᱞᱮᱭᱟᱜ ᱢᱮᱱᱟᱜᱼᱟ᱾ ᱛᱟᱦᱞᱮ ᱦᱚᱸᱜᱼᱚ ᱱᱚᱝᱠᱟ ᱫᱚ ᱦᱤᱱᱫᱩ ᱫᱷᱚᱨᱚᱢ ᱨᱮᱫᱚ ᱩᱠᱩᱨ? ᱟᱞᱮᱭᱟᱜ ᱫᱷᱚᱨᱚᱢ ᱨᱮ ᱱᱤᱛᱚᱝ ᱱᱚᱣᱟ ᱥᱤᱸᱫᱩᱨ ᱨᱮᱱᱟᱜ ᱵᱟᱵᱚᱫ ᱛᱮ ᱟᱨᱚ ᱟᱹᱰᱤ ᱟᱭᱢᱟ ᱱᱚᱡᱤᱨ ᱢᱮᱱᱟᱜᱼᱟ, ᱡᱮ ᱱᱤᱭᱟᱹ ᱴᱩᱠᱩ ᱛᱮᱜᱮ ᱵᱩᱡᱷᱟᱹᱣ ᱯᱮ ᱡᱮ ᱥᱤᱸᱫᱩᱨ ᱨᱮᱱᱟᱜ ᱵᱮᱣᱦᱟᱨ ᱫᱚ ᱥᱟᱱᱛᱟᱲ ᱠᱚ ᱮᱦᱚᱵ ᱟᱠᱟᱫᱟ᱾ ᱥᱤᱸᱫᱩᱨ ᱩᱱᱠᱩ ᱦᱚᱸᱠᱚ ᱥᱤᱸᱫᱩᱨᱚᱜᱼᱟ, ᱟᱵᱚ ᱦᱚᱸᱵᱚᱱ ᱥᱤᱸᱫᱩᱨᱚᱜᱼᱟ᱾ ᱛᱟᱦᱞᱮ ᱥᱤᱸᱫᱩᱨ ᱵᱟᱵᱚᱫ ᱛᱮ ᱟᱢ ᱦᱟᱸᱜ ᱱᱚᱝᱠᱟ ᱜᱮ᱾ ᱡᱩᱫᱤ ᱟᱵᱟᱨ ᱡᱩᱫᱤᱧ ᱢᱮᱱᱟ ᱥᱟᱥᱟᱝ ᱨᱮᱭᱟᱜ, ᱥᱟᱥᱟᱝ ᱨᱮᱭᱟᱜ ᱛᱚ ᱩᱱᱠᱩ ᱦᱚᱸ ᱟᱨ ᱟᱵᱚᱣᱟᱜ ᱦᱚᱸ ᱥᱟᱥᱟᱝ ᱨᱮᱱᱟᱜ ᱵᱟᱯᱞᱟ ᱨᱮ ᱟᱹᱰᱤ ᱪᱷᱚᱲᱟ ᱪᱷᱩᱲᱤ᱾ ᱜᱤᱫᱽᱨᱟᱹ ᱡᱟᱱᱟᱢ ᱞᱮᱱᱠᱷᱟᱱ ᱟᱵᱚ ᱥᱟᱥᱟᱝ ᱫᱚᱨᱠᱟᱨᱚᱜ ᱛᱟᱵᱚᱱᱟ, ᱵᱟᱯᱞᱟ ᱨᱮᱢᱟ ᱦᱮᱸ ᱜᱮ, ᱟᱨᱦᱚᱸ ᱜᱩᱡᱩᱜ ᱨᱮᱦᱚᱸ ᱱᱚᱝᱠᱟᱱᱟᱜ ᱥᱟᱥᱟᱝ ᱢᱮᱱᱟᱜᱼᱟ᱾ ᱥᱟᱥᱟᱝ ᱨᱮᱭᱟᱜ ᱫᱚ ᱪᱮᱫ ᱠᱟᱱᱟ ᱱᱚᱣᱟ? ᱦᱤᱱᱫᱩ ᱠᱚ ᱵᱷᱤᱛᱨᱤ ᱨᱮ ᱥᱟᱥᱟᱝ ᱨᱮᱱᱟᱜ ᱨᱚᱦᱚᱭ ᱵᱟᱝ ᱯᱮ ᱵᱟᱲᱟᱭᱟ, ᱠᱟᱭᱨᱟ ᱫᱟᱨᱮ ᱨᱮᱱᱟᱜ ᱦᱚᱸ, ᱠᱟᱭᱨᱟ ᱫᱟᱨᱮ ᱨᱚᱦᱚᱭ ᱨᱮᱱᱟᱜ ᱟᱞᱮ ᱨᱮᱱ ᱦᱟᱲᱟᱢ ᱵᱩᱰᱷᱤ ᱦᱚᱲ ᱠᱚ ᱵᱟᱲᱟᱭᱟ᱾ ᱥᱟᱥᱟᱝ ᱡᱩᱫᱤ ᱞᱟᱹᱭᱟ, ᱟᱵᱚᱣᱟᱜ ᱢᱤᱫᱴᱮᱱ ᱱᱚᱝᱠᱟᱱᱟᱜ ᱢᱟᱨᱮ ᱠᱟᱹᱦᱱᱤ ᱢᱮᱱᱟᱜᱼᱟ᱾ ᱢᱤᱫᱴᱮᱱ ᱜᱩᱛᱤ ᱜᱤᱫᱽᱨᱟᱹᱭ ᱛᱟᱦᱮᱸ ᱠᱟᱱᱟ, ᱡᱟᱦᱟᱸᱭᱟᱜ ᱫᱚ ᱩᱵ ᱟᱹᱰᱤ ᱡᱮᱞᱮᱧ ᱛᱟᱦᱮᱸ ᱞᱮᱱ ᱛᱟᱭᱟ, ᱟᱹᱰᱤ ᱡᱮᱞᱮᱧ᱾ ᱟᱨ ᱩᱱᱤᱭᱟᱜ ᱛᱤᱨᱭᱳ ᱛᱟᱦᱮᱸ ᱠᱟᱱ ᱛᱟᱭᱟ, ᱥᱩᱠ ᱛᱤᱨᱭᱳ ᱟᱨ ᱫᱩᱠ ᱛᱤᱨᱭᱳ ᱛᱟᱦᱮᱸ ᱞᱮᱱᱟ, ᱰᱟᱝᱨᱤᱭ ᱜᱩᱯᱤᱭᱟ᱾ ᱪᱮᱛᱟᱱ ᱥᱮᱫ ᱨᱮ ᱢᱤᱫ ᱫᱷᱟᱣ ᱛᱩᱯᱩ ᱛᱩᱯᱩ ᱛᱮ ᱟᱭᱟᱜ ᱩᱵ ᱤᱭᱟᱹ ᱞᱮᱱ ᱛᱟᱭᱟ᱾ ᱱᱚᱣᱟ ᱟᱹᱰᱤ ᱦᱚᱲ ᱯᱮ ᱵᱟᱲᱟᱭᱟ, ᱟᱯᱮ ᱟᱸᱡᱚᱢ ᱞᱮᱠᱷᱟᱱ ᱯᱮ ᱦᱟᱦᱟᱲᱟᱜ ᱯᱮ ᱵᱩᱡᱷᱟᱹᱣᱟ, ᱱᱚᱣᱟ ᱵᱷᱤᱛᱨᱤ ᱨᱮ ᱱᱩᱱ ᱢᱟᱨᱟᱝ ᱨᱚᱦᱚᱥᱭᱚ ᱢᱮᱱᱟᱜᱼᱟ᱾ ᱟᱯᱮ ᱟᱹᱰᱤ ᱦᱚᱲ ᱯᱮ ᱵᱟᱲᱟᱭᱟ, ᱱᱚᱣᱟ ᱱᱟᱣᱟ ᱠᱟᱛᱷᱟ ᱫᱚ ᱵᱟᱹᱧ ᱞᱟᱹᱭ ᱮᱫᱟ᱾ ᱩᱱᱤ ᱫᱚ ᱪᱤᱠᱟᱹ ᱠᱮᱫᱟᱭ, ᱡᱚᱠᱷᱚᱱ ᱩᱵ ᱢᱤᱫᱴᱮᱱ ᱛᱩᱫ ᱮᱱ ᱛᱟᱭᱟ, ᱩᱱᱤ ᱢᱮᱱᱫᱟᱭ ᱡᱮ ᱱᱚᱣᱟ ᱩᱵ ᱡᱩᱫᱤ ᱜᱷᱩᱴᱩ ᱨᱤᱧ ᱫᱚᱦᱚᱭᱟ, ᱛᱟᱦᱚᱞᱮ ᱠᱷᱟᱱ ᱪᱮᱬᱮ ᱠᱚ ᱯᱷᱟᱸᱥᱤ ᱜᱩᱡᱩᱜᱼᱟ᱾ ᱱᱚᱣᱟ ᱡᱩᱫᱤ ᱫᱟᱜ ᱨᱤᱧ ᱜᱤᱰᱤᱭᱟ, ᱛᱟᱦᱚᱞᱮ ᱦᱟᱹᱠᱩ ᱠᱚ ᱜᱩᱡᱩᱜᱼᱟ᱾ ᱦᱩᱫᱤᱥ ᱦᱩᱫᱤᱥ ᱛᱮ ᱧᱮᱞ ᱠᱮᱫᱟᱭ ᱢᱤᱫᱴᱮᱱ ᱜᱟᱰᱟ ᱞᱚᱣᱟ ᱵᱤᱞᱤ ᱵᱚᱦᱮᱞ ᱦᱤᱡᱩᱜ ᱠᱟᱱ ᱛᱟᱦᱮᱸᱫ᱾ ᱟᱫᱚ ᱩᱱᱤ ᱟᱭᱟᱜ ᱩᱵ ᱛᱮ ᱡᱟᱦᱟᱸᱛᱮ ᱟᱞᱚ ᱠᱚ ᱤᱭᱟᱹ ᱛᱮ, ᱚᱱᱟᱛᱮ ᱩᱱᱤ ᱞᱚᱣᱟ ᱵᱤᱞᱤ ᱨᱮ ᱤᱭᱟᱹ ᱠᱟᱛᱮ, ᱠᱷᱟᱹᱲ ᱠᱟᱛᱮ ᱟᱫᱚᱭ ᱵᱚᱦᱮᱞ ᱜᱚᱫ ᱠᱟᱱᱟ᱾ ᱞᱟᱛᱟᱨ ᱜᱷᱟᱹᱴᱤ ᱨᱮ ᱨᱟᱡᱽ ᱦᱚᱯᱚᱱᱮ ᱨᱟᱡᱽ ᱛᱩᱯᱩᱱ ᱠᱟᱱ ᱛᱟᱦᱮᱸᱫ, ᱟᱡ ᱨᱮᱱ ᱥᱩᱠᱷᱤ ᱠᱚ ᱟᱛᱮ, ᱜᱟᱛᱮ ᱠᱩᱲᱤ ᱟᱛᱮ᱾ ᱡᱚᱠᱷᱚᱱ ᱞᱚᱣᱟ ᱵᱤᱞᱤ ᱦᱤᱡᱩᱜ ᱠᱟᱱᱟ, ᱩᱱ ᱥᱚᱢᱚᱭ ᱢᱮᱱᱫᱟ ᱡᱮ, "ᱤᱭᱟᱹ, ᱜᱟᱛᱮ ᱠᱩᱲᱤ ᱠᱚ ᱢᱮᱛᱟ ᱠᱟᱱᱟ, ᱢᱟᱱᱮ, ᱞᱚᱣᱟ ᱵᱤᱞᱤ ᱦᱤᱡᱩᱜ ᱠᱟᱱᱟ, ᱟᱹᱜᱩᱭ ᱯᱮᱥᱮ᱾" ᱟᱫᱚ ᱞᱚᱣᱟ ᱵᱤᱞᱤ ᱠᱚ ᱟᱹᱜᱩᱭᱟ᱾ ᱞᱚᱣᱟ ᱵᱤᱞᱤ ᱟᱹᱜᱩ ᱠᱟᱛᱮ ᱡᱚᱠᱷᱚᱱᱮ ᱧᱮᱞ ᱮᱫᱟ ᱵᱷᱤᱛᱨᱤ ᱨᱮᱢᱟ ᱩᱵ, ᱟᱨ ᱚᱱᱟ ᱩᱵ ᱡᱚᱠᱷᱚᱱᱮ ᱧᱮᱞ ᱠᱮᱫᱟ ᱱᱩᱱᱟᱹᱜ 12 ᱢᱚᱴᱟ ᱩᱵ, ᱩᱱᱨᱮ ᱩᱱᱤ ᱨᱟᱡᱽ ᱦᱚᱯᱚᱱ ᱮᱨᱟᱭ ᱟᱹᱲᱤ ᱠᱮᱫᱟᱭ ᱡᱮ, "ᱱᱚᱣᱟ ᱩᱵ ᱫᱚ ᱚᱠᱚᱭᱟᱜ ᱠᱟᱱᱟ? ᱱᱩᱭ ᱯᱤᱪᱷᱟᱹ ᱚᱰᱚᱠᱮ ᱜᱮ ᱦᱩᱭᱩᱜᱼᱟ᱾ ᱡᱩᱫᱤ ᱠᱩᱲᱤ ᱦᱩᱭᱩᱜᱼᱟᱭ, ᱩᱱᱤ ᱥᱚᱸᱜᱮᱧ ᱠᱩᱞᱚᱜᱼᱟ, ᱟᱨ ᱡᱩᱫᱤ ᱠᱚᱲᱟ ᱦᱩᱭᱩᱜᱼᱟᱭ, ᱩᱱᱤ ᱴᱷᱮᱱᱤᱧ ᱡᱟᱶᱟᱭᱚᱜᱼᱟ᱾" ᱨᱟᱡᱽ ᱦᱚᱯᱚᱱ ᱮᱨᱟ ᱟᱡ ᱵᱟᱵᱟ ᱴᱷᱮᱱ ᱟᱹᱲᱤ ᱠᱮᱫᱟᱭ, ᱩᱱᱤ ᱯᱟᱸᱡᱟ ᱚᱰᱚᱠᱮ ᱛᱮᱜᱮ ᱦᱩᱭᱩᱜᱼᱟ᱾ ᱱᱩᱭ ᱫᱚ ᱡᱟᱦᱟᱸᱭ ᱢᱟᱦᱟᱨᱟ ᱜᱤᱫᱽᱨᱟᱹ, ᱩᱱᱤ ᱯᱤᱪᱷᱟᱹ ᱯᱤᱪᱷᱟᱹ ᱛᱮᱠᱚ ᱧᱟᱢ ᱠᱮᱫᱮᱭᱟ, ᱱᱩᱱ ᱢᱟᱨᱟᱝ ᱠᱟᱱᱟ᱾ ᱛᱟᱦᱞᱮ ᱡᱳᱨ ᱠᱟᱛᱮ ᱩᱱᱤ ᱫᱚᱠᱚ ᱛᱚᱞ ᱤᱫᱤ ᱠᱮᱫᱮᱭᱟ, ᱱᱩᱭ ᱫᱚ ᱨᱟᱡᱽ ᱦᱚᱯᱚᱱ ᱮᱨᱟ ᱟᱴᱚᱠ ᱫᱚᱦᱚ ᱮᱱᱟ᱾ ᱢᱮᱱᱠᱷᱟᱱ ᱟᱡ ᱨᱮᱱ ᱡᱟᱦᱟᱸ ᱛᱤᱱᱟᱹᱜ ᱩᱱᱠᱩ ᱜᱟᱹᱭ ᱰᱟᱝᱨᱤ ᱠᱚ ᱛᱟᱦᱮᱸ ᱠᱟᱱᱟ, ᱩᱱᱠᱩ ᱫᱚ ᱟᱡ ᱵᱟᱝᱛᱮ ᱩᱱᱠᱩ ᱫᱚ ᱵᱟᱝ ᱠᱚ ᱟᱹᱛᱤᱧᱟ᱾ ᱵᱟᱝ ᱠᱚ ᱟᱹᱛᱤᱧ ᱛᱮ ᱨᱮᱸᱜᱮᱡ ᱛᱮ ᱵᱷᱚᱠᱨᱟ ᱵᱷᱚᱠᱨᱟ ᱛᱮᱠᱚ ᱪᱟᱞᱟᱣ ᱮᱱᱟ᱾ ᱱᱚᱝᱠᱟ ᱠᱟᱛᱮ ᱛᱟᱭᱚᱢ ᱛᱮ ᱩᱱᱠᱩ ᱠᱚ ᱵᱤᱱ ᱡᱚᱢ ᱛᱮᱠᱚ ᱜᱚᱡ ᱮᱱᱟ᱾ ᱟᱹᱰᱤ ᱫᱤᱱ ᱱᱩᱭ ᱢᱟᱦᱟᱨᱟ ᱜᱤᱫᱽᱨᱟᱹ ᱠᱚ ᱟᱴᱚᱠ ᱫᱚᱦᱚ ᱠᱮᱫᱮᱭᱟ᱾ ᱡᱚᱠᱷᱚᱱ ᱩᱱᱤ ᱠᱚ ᱟᱲᱟᱜ ᱠᱮᱫᱮᱭᱟ, ᱡᱚᱠᱷᱚᱱ ᱦᱮᱡ ᱦᱩᱭᱩᱜᱼᱟ ᱡᱮ ᱤᱧ ᱨᱮᱱ ᱱᱚᱝᱠᱟᱱ ᱜᱟᱹᱭ ᱠᱚ ᱰᱟᱝᱨᱤ ᱠᱚ ᱱᱚᱝᱠᱟ ᱢᱮᱱᱟᱜ ᱠᱚᱛᱤᱧᱟ, ᱡᱚᱠᱷᱚᱱ ᱦᱮᱡ ᱠᱟᱛᱮ ᱧᱮᱞ ᱫᱟᱭ ᱮᱠᱮᱱ ᱡᱟᱝ ᱜᱮ ᱢᱮᱱᱟᱜᱼᱟ, ᱜᱚᱡ ᱟᱠᱟᱱᱟ ᱠᱚ᱾ ᱚᱱᱮ ᱩᱱ ᱡᱚᱦᱚᱜ ᱱᱩᱭ ᱢᱟᱦᱟᱨᱟ ᱜᱤᱫᱽᱨᱟᱹ ᱚᱱᱮ ᱚᱱᱟ ᱡᱟᱨᱣᱟ ᱠᱮᱫᱟᱭ, ᱤᱭᱟᱹ ᱠᱚ, ᱡᱟᱝ ᱠᱚ, ᱱᱚᱣᱟ ᱠᱚ ᱡᱟᱨᱣᱟ ᱠᱟᱛᱮ ᱩᱱᱨᱮ ᱥᱟᱥᱟᱝ ᱫᱟᱜ ᱮ ᱛᱤᱨᱯᱤ ᱫᱟᱭ᱾ ᱡᱟᱦᱟᱸ ᱥᱟᱥᱟᱝ ᱫᱟᱜ ᱛᱤᱨᱯᱤ ᱠᱮᱫ ᱛᱮ ᱩᱱᱤ ᱨᱮᱱ ᱜᱟᱹᱭ ᱰᱟᱝᱨᱟ ᱡᱚᱛᱚ ᱠᱚ ᱡᱤᱣᱮᱫ ᱨᱩᱣᱟᱹᱲ ᱮᱱ ᱛᱟᱭᱟ᱾ ᱛᱚ ᱥᱟᱥᱟᱝ ᱨᱮᱭᱟᱜ ᱵᱮᱣᱦᱟᱨ ᱦᱚᱸ ᱱᱚᱝᱠᱟ᱾ ᱟᱵᱚ ᱦᱚᱲ ᱦᱚᱯᱚᱱ ᱵᱷᱤᱛᱨᱤ ᱨᱮ ᱟᱹᱰᱤ ᱢᱟᱨᱮ ᱠᱟᱹᱦᱱᱤ ᱨᱮ ᱱᱚᱝᱠᱟ ᱢᱮᱱᱟᱜᱼᱟ, ᱡᱟᱦᱟᱸ ᱫᱚ ᱮᱴᱟᱜ ᱫᱷᱚᱨᱚᱢ ᱨᱮᱱ ᱦᱚᱲ ᱴᱷᱮᱱ ᱵᱟᱹᱱᱩᱜᱼᱟ᱾ ᱱᱚᱝᱠᱟᱱ ᱯᱨᱚᱛᱮᱠᱴᱤ ᱡᱤᱱᱤᱥ ᱨᱮ ᱦᱚᱸᱜᱼᱚᱭ, ᱡᱩᱫᱤ ᱢᱟᱱᱮ ᱠᱟᱭᱨᱟ ᱫᱟᱨᱮ, ᱩᱱᱠᱩ ᱠᱟᱭᱨᱟ ᱫᱟᱨᱮ ᱛᱤᱱᱟᱹᱜ ᱢᱮᱱᱟᱜᱼᱟ? ᱦᱤᱱᱫᱩ ᱠᱚᱣᱟᱜ ᱱᱚᱵᱚᱯᱚᱛᱨᱤᱠᱟ, ᱢᱟᱱᱮ ᱡᱟᱦᱟᱸᱢ ᱞᱟᱹᱭᱟ ᱫᱩᱨᱜᱟᱹ ᱯᱩᱡᱟᱹ ᱨᱮ ᱱᱚᱴᱤ ᱥᱟᱠᱟᱢ ᱨᱮᱱᱟᱜ ᱠᱚ ᱵᱷᱟᱜᱟ, ᱡᱚᱛᱚ ᱜᱮ ᱦᱚᱲ ᱦᱚᱯᱚᱱ ᱴᱷᱮᱱ ᱠᱷᱚᱱ ᱦᱟᱛᱟᱣ ᱢᱮ᱾ ᱮᱠᱫᱚᱢ, ᱮᱠᱫᱚᱢ, ᱮᱠᱫᱚᱢ ᱠᱷᱟᱹᱴᱤ ᱡᱚᱛᱚ ᱡᱩᱠᱛᱤ ᱮᱢ ᱠᱟᱛᱮ᱾ ᱤᱧ ᱞᱟᱹᱭᱟ, ᱠᱟᱭᱨᱟ ᱫᱟᱨᱮ ᱠᱚᱞᱟᱵᱚ ᱟᱠᱚ, ᱵᱷᱟᱸᱰᱟᱱ ᱥᱚᱢᱚᱭ ᱟᱠᱚᱣᱟᱜ ᱯᱤଣ୍ଡᱚ ᱠᱚ ᱫᱟᱱᱟ, ᱚᱱᱮ ᱚᱱᱟ ᱠᱟᱭᱨᱟ ᱫᱟᱨᱮ ᱨᱮᱱᱟᱜ ᱪᱷᱟᱞ ᱠᱷᱚᱱ᱾ ᱟᱨ ᱟᱵᱚ ᱠᱟᱭᱨᱟ ᱫᱟᱨᱮ ᱨᱮᱱᱟᱜ ᱨᱚᱦᱚᱭ ᱵᱟᱝ ᱠᱚ ᱵᱟᱲᱟᱭᱟ᱾ ᱢᱮᱱᱠᱷᱟᱱ ᱱᱤᱛᱚᱝ ᱫᱚ ᱟᱵᱚ ᱦᱚᱸ ᱵᱟᱝᱵᱚᱱ ᱵᱮᱣᱦᱟᱨ ᱮᱫᱟ, ᱢᱟᱱᱟ ᱵᱟᱫᱷᱟ ᱵᱟᱹᱱᱩᱜ ᱛᱟᱵᱚᱱᱟ᱾ ᱢᱮᱱᱠᱷᱟᱱ ᱟᱵᱚᱨᱮᱱ ᱢᱟᱨᱮ ᱥᱮ ᱜᱚᱜᱚ ᱠᱚ, ᱵᱩᱰᱷᱤ ᱠᱚ, ᱦᱚᱲ ᱠᱚ ᱡᱚᱛᱚ ᱠᱚ ᱵᱟᱲᱟᱭᱟ, ᱦᱟᱲᱟᱢᱵᱟ ᱛᱟᱠᱚ ᱡᱚᱛᱚ ᱠᱚ ᱵᱟᱲᱟᱭᱟ ᱡᱮ ᱠᱟᱭᱨᱟ ᱫᱟᱨᱮ ᱫᱚ ᱡᱟᱦᱟᱸᱭ ᱛᱟᱦᱮᱸ ᱫᱚ ᱵᱟᱝ ᱠᱚ ᱤᱭᱟᱹᱭᱟ, ᱵᱟᱝ ᱠᱚ ᱨᱚᱦᱚᱭᱟ᱾ ᱠᱟᱭᱨᱟ ᱫᱟᱨᱮ ᱫᱚ ᱟᱵᱚ ᱫᱚ ᱱᱟᱜᱤᱱ ᱞᱮᱠᱟᱛᱮ ᱦᱚᱸᱵᱚᱱ ᱧᱮᱞᱮᱭᱟ᱾ ᱟᱵᱚ ᱵᱮᱡᱷᱟ ᱛᱩᱧ ᱥᱚᱢᱚᱭ ᱨᱮ ᱠᱟᱭᱨᱟ ᱫᱟᱨᱮ ᱵᱚᱱ ᱱᱟᱜᱤᱱ ᱠᱚᱣᱟ᱾ ᱪᱮᱫᱟᱜ ᱵᱚᱱ ᱱᱟᱜᱤᱱ ᱠᱚᱣᱟ, ᱚᱱᱟ ᱦᱚᱸ ᱟᱨ ᱢᱤᱫ ᱠᱟᱹᱦᱱᱤ᱾ ᱟᱵᱚ ᱦᱚᱸ ᱚᱱᱮ ᱠᱟᱭᱨᱟ ᱫᱟᱨᱮ, ᱟᱯᱮ ᱠᱩᱞᱤ ᱠᱚᱯᱮ ᱦᱟᱲᱟᱢ ᱵᱩᱰᱷᱤ ᱦᱚᱲ, ᱦᱚᱭ ᱩᱢᱮᱨᱟᱱ ᱠᱚ, ᱵᱩᱰᱷᱤ ᱦᱚᱲ ᱠᱚ, ᱦᱟᱲᱟᱢ ᱦᱚᱲ ᱠᱚ ᱨᱚᱦᱚᱭᱟ, ᱟᱨ ᱵᱟᱝᱠᱷᱟᱱ ᱡᱟᱦᱟᱸᱭ ᱨᱮᱱ ᱜᱤᱫᱟᱹᱨ ᱯᱤᱫᱟᱹᱨ ᱵᱟᱝ ᱠᱚ ᱦᱩᱭ ᱠᱟᱱᱟ ᱩᱱᱠᱩ ᱠᱚ, ᱱᱚᱝᱠᱟᱱ ᱠᱚᱫᱚ ᱵᱟᱝ ᱠᱚ ᱨᱚᱦᱚᱭᱟ᱾ ᱱᱮᱛᱟᱨ ᱫᱚ ᱦᱚᱭᱛᱳ ᱠᱟᱭᱨᱟ ᱫᱟᱨᱮ ᱵᱚᱱ ᱨᱚᱦᱚᱭᱮᱫᱟ, ᱢᱤᱫ ᱫᱤᱱ ᱟᱵᱚᱣᱟᱜ ᱥᱚᱝᱥᱠᱨᱤᱛᱤ ᱱᱚᱜᱼᱚᱭ ᱡᱮ ᱟᱵᱚ ᱵᱚᱱ ᱱᱤᱡᱮᱨᱟᱜ ᱠᱩᱥᱤ ᱞᱮᱠᱟ ᱱᱚᱣᱟ ᱨᱮ ᱵᱷᱤᱛᱨᱤ ᱛᱤᱱᱟᱹᱜ ᱟᱵᱚᱣᱟᱜ ᱢᱟᱨᱮ ᱡᱤᱱᱤᱥ ᱠᱚ ᱩᱠᱩ ᱢᱮᱱᱟᱜᱼᱟ, ᱡᱟᱦᱟᱸ ᱠᱚᱫᱚ ᱛᱮᱦᱮᱧ ᱜᱚᱴᱟ ᱫᱩᱱᱤᱭᱟᱹ ᱨᱮ ᱨᱤᱥᱟᱨᱪᱚᱜ ᱨᱮᱱᱟᱜ ᱵᱮᱯᱟᱨ ᱠᱟᱱᱟ᱾ ᱦᱟᱦᱟᱲᱟ, ᱟᱵᱚᱣᱟᱜ ᱠᱟᱞᱪᱟᱨ, ᱱᱚᱜᱼᱚᱭ ᱡᱮ ᱟᱵᱚᱣᱟᱜ ᱡᱩᱢᱤᱫ, ᱱᱚᱜᱼᱚᱭ ᱢᱟᱹᱡᱷᱤ ᱯᱟᱨᱜᱟᱱᱟ ᱥᱤᱥᱴᱮᱢ, ᱤᱧ ᱡᱚᱠᱷᱚᱱ ᱡᱟᱹᱛᱤᱭᱟᱹᱨᱤ ᱤᱧ ᱞᱟᱹᱭ ᱞᱮᱫᱟ ᱯᱳᱭᱞᱳ, ᱩᱱᱠᱩ ᱠᱚ ᱦᱟᱦᱟᱲᱟ ᱠᱚ ᱵᱩᱡᱷᱟᱹᱣ ᱞᱮᱫᱟ᱾ ᱛᱟᱭᱚᱢ ᱛᱮ ᱚᱱᱟ ᱵᱟᱵᱚᱫ ᱛᱮ ᱞᱟᱹᱞᱟᱹᱭ ᱦᱩᱭ ᱞᱮᱱ ᱛᱤᱧᱟ᱾ ᱤᱧ ᱞᱟᱹᱭ ᱫᱟᱹᱧ ᱡᱮ I have come from India in the city of Calcutta, ᱱᱚᱝᱠᱟ ᱡᱚᱠᱷᱚᱱ ᱞᱟᱹᱭ ᱫᱟ, in the belongs to Santal tribe, ᱡᱚᱠᱷᱚᱱᱤᱧ ᱞᱟᱹᱭ ᱫᱟ, ᱱᱚᱣᱟᱧ ᱞᱟᱹᱭ ᱫᱟ ᱡᱮ ᱡᱟᱦᱟᱸ ᱟᱛᱳ ᱠᱷᱚᱱᱤᱧ ᱦᱤᱡᱩᱜ ᱠᱟᱱᱟ, ᱡᱩᱫᱤ ᱫᱩᱠ ᱯᱟᱲᱟᱣ ᱞᱮᱱᱠᱷᱟᱱ ᱜᱚᱴᱟ ᱟᱛᱳ ᱡᱟᱠᱟᱛ ᱱᱤᱥᱩᱱ ᱪᱟᱵᱟᱜᱼᱟ᱾ ᱟᱞᱮ ᱟᱛᱳ ᱨᱮ ᱡᱚᱠᱷᱚᱱ ᱠᱚ ᱨᱟᱹᱥᱠᱟᱹᱭᱟ, 10 ᱠᱤᱞᱳᱢᱤᱴᱟᱨ ᱠᱷᱚᱱ ᱥᱟᱺᱜᱤᱧ ᱦᱚᱲ ᱠᱚ ᱵᱩᱡᱷᱟᱹᱣᱟ ᱡᱮ ᱱᱩᱠᱩ ᱫᱚᱠᱚ ᱨᱟᱹᱥᱠᱟᱹᱭᱮᱫᱟ, ᱱᱚᱣᱟ ᱥᱳᱥᱟᱭᱴᱤ ᱨᱮᱱ ᱦᱚᱲ ᱠᱟᱱᱟ᱾ ᱤᱧ ᱱᱚᱣᱟ ᱥᱳᱥᱟᱭᱴᱤ ᱨᱮᱱ ᱦᱚᱲ ᱠᱟᱹᱱᱟᱹᱧ, ᱡᱟᱦᱟᱸ ᱴᱷᱮᱱ ᱫᱚ ᱟᱞᱮᱭᱟᱜ ᱱᱚᱣᱟ ᱵᱷᱤᱞᱮᱡᱽ ᱠᱟᱣᱩᱱᱥᱤᱞ ᱢᱮᱱᱟᱜ ᱛᱟᱞᱮᱭᱟ, ᱟᱞᱮ ᱨᱮᱱ ᱵᱷᱤᱞᱮᱡᱽ ᱦᱮᱰᱢᱮᱱ ᱢᱟᱹᱡᱷᱤ ᱢᱮᱱᱟᱭ ᱛᱟᱞᱮᱭᱟ᱾ ᱟᱞᱮ ᱱᱤᱛᱚᱝ ᱦᱚᱸ ᱥᱮᱸᱫᱽᱨᱟ ᱨᱮᱱᱟᱜ ᱠᱟᱛᱷᱟ ᱡᱚᱠᱷᱚᱱ ᱤᱧ ᱞᱟᱹᱭᱫᱟ, ᱦᱟᱦᱟᱲᱟ ᱜᱚᱜ ᱟᱠᱚ᱾ ᱥᱮᱸᱫᱽᱨᱟ ᱨᱮ ᱪᱟᱞᱟᱣ ᱠᱟᱛᱮ ᱱᱚᱝᱠᱟ ᱠᱟᱛᱮ ᱟᱵᱚ ᱡᱚᱛᱚ ᱵᱚᱱ ᱵᱟᱲᱟᱭᱟ, ᱥᱮᱸᱫᱽᱨᱟ ᱵᱚᱱ ᱪᱟᱞᱟᱜᱼᱟ, ᱥᱮᱸᱫᱽᱨᱟ ᱡᱤᱞ ᱪᱮᱫ ᱞᱮᱠᱟ ᱵᱚᱱ ᱥᱮᱸᱫᱽᱨᱟᱭᱟ, ᱡᱚᱛᱚ ᱠᱚ ᱵᱟᱲᱟᱭᱟ᱾ ᱢᱮᱱᱠᱷᱟᱱ ᱱᱚᱣᱟ ᱵᱷᱤᱛᱨᱤ ᱨᱮ ᱛᱤᱱᱟᱹᱜ ᱠᱚᱢᱤᱩᱱᱤᱡᱚᱢ, ᱛᱤᱱᱟᱹᱜ ᱥᱳᱥᱟᱞ ᱡᱮ ᱩᱠᱩ ᱢᱮᱱᱟᱜᱼᱟ, ᱡᱟᱦᱟᱸ ᱫᱚ ᱫᱷᱟᱹᱨᱛᱤ ᱨᱮᱱ ᱦᱚᱲ ᱴᱷᱮᱱ ᱥᱤᱠᱷᱱᱟᱹᱛ ᱞᱮᱠᱟᱱᱟᱜ ᱵᱮᱯᱟᱨ ᱠᱟᱱᱟ᱾ ᱦᱟᱦᱟᱲᱟᱜ ᱠᱟᱱᱟ ᱠᱚ᱾ ᱟᱨ ᱡᱚᱠᱷᱚᱱ ᱛᱮᱦᱮᱧ ᱤᱧ ᱵᱷᱟᱨᱚᱛ ᱫᱤᱥᱚᱢ ᱨᱮ ᱦᱮᱡ ᱠᱟᱛᱮ ᱟᱹᱛᱩ ᱫᱤᱥᱚᱢ ᱨᱮ ᱡᱚᱠᱷᱚᱱᱤᱧ ᱪᱟᱞᱟᱜᱼᱟ, ᱛᱮᱦᱮᱧ ᱥᱮᱸᱫᱽᱨᱟ ᱵᱟᱝ ᱠᱚ ᱦᱩᱭ ᱦᱚᱪᱚᱣᱟᱜ ᱠᱟᱱᱟ᱾ ᱟᱵᱚᱨᱮᱱ ᱢᱟᱹᱡᱷᱤ ᱯᱟᱨᱜᱟᱱᱟ ᱛᱮᱦᱮᱧ ᱠᱚ ᱢᱟᱹᱱ ᱢᱟᱱᱚᱛ ᱵᱟᱹᱱᱩᱜ ᱛᱟᱠᱚᱣᱟ᱾ ᱤᱧ ᱦᱟᱸᱰᱮ ᱤᱧᱟᱹᱜ ᱦᱚᱭᱛᱳ 50 ᱵᱚᱪᱷᱚᱨ, 100 ᱵᱚᱪᱷᱚᱨ ᱤᱧᱟᱹᱜ ᱚᱞ ᱨᱮ ᱛᱟᱦᱮᱱᱟ, ᱢᱟᱹᱡᱷᱤ ᱯᱟᱨᱜᱟᱱᱟ ᱥᱤᱥᱴᱮᱢ ᱱᱚᱝᱠᱟ ᱠᱟᱱᱟ᱾ ᱟᱞᱮ ᱥᱮᱸᱫᱽᱨᱟ ᱨᱮ ᱪᱟᱞᱟᱣ ᱠᱟᱛᱮ ᱡᱚᱠᱷᱚᱱ ᱞᱮ ᱥᱮᱸᱫᱽᱨᱟᱭᱟ, ᱯᱳᱭᱞᱳ ᱛᱮᱜᱮ ᱚᱱᱮ ᱚᱱᱟ ᱠᱟᱛᱷᱟ ᱠᱚ ᱚᱞ ᱢᱮᱱᱟᱜᱼᱟ, ᱡᱟᱦᱟᱸ ᱠᱚ ᱱᱟᱣᱟ ᱠᱟᱛᱷᱟ ᱫᱚ ᱵᱟᱝ, ᱟᱯᱮᱭᱟᱜ ᱠᱟᱛᱷᱟ, ᱥᱟᱱᱟᱢ ᱠᱚᱣᱟᱜ ᱠᱟᱛᱷᱟ ᱜᱮ ᱢᱮᱱᱟᱜᱼᱟ᱾ ᱢᱮᱱᱠᱷᱟᱱ ᱤᱧᱟᱹᱜ ᱚᱞ ᱢᱮᱱᱟᱜᱼᱟ, ᱯᱳᱭᱞᱳ ᱨᱮ ᱡᱚᱠᱷᱚᱱ ᱠᱚ ᱥᱮᱸᱫᱽᱨᱟ ᱨᱮ ᱡᱟᱦᱟᱸᱭ ᱠᱚ ᱜᱚᱡ ᱠᱮᱫᱮᱭᱟ, ᱩᱱᱤ ᱜᱮ ᱦᱟᱛᱟᱣᱮᱭᱟ, ᱱᱚᱝᱠᱟ ᱫᱚ ᱵᱟᱝ᱾ ᱥᱩᱨ ᱨᱮᱱ ᱡᱟᱦᱟᱸᱭ ᱠᱚ ᱮᱴᱟᱜ ᱟᱹᱛᱩ ᱨᱮᱱ ᱥᱮᱸᱫᱽᱨᱟ ᱜᱚᱲᱚ ᱞᱮᱠᱟᱛᱮ ᱠᱚ ᱦᱮᱡ ᱠᱟᱱᱟ, ᱫᱩᱨᱮ ᱢᱟᱨᱮ ᱪᱟᱞᱟᱣ ᱠᱟᱛᱮ ᱞᱟᱦᱟ ᱥᱮᱫ ᱯᱟᱹᱦᱤᱞ ᱯᱷᱟᱹᱲᱤ ᱠᱚ ᱪᱟᱜᱟᱞᱟ, ᱡᱚᱛᱚ ᱦᱚᱲ ᱠᱚ ᱵᱟᱲᱟᱭᱟ᱾ ᱱᱚᱜᱼᱚ ᱱᱟ ᱯᱷᱟᱹᱲᱤ ᱪᱟᱜᱟᱞ ᱞᱟᱹᱜᱤᱫ ᱛᱮ ᱠᱳᱱᱳ ᱠᱟᱹᱭᱡᱟᱹ ᱠᱷᱟᱹᱯᱟᱹᱨᱤ ᱵᱟᱝ ᱦᱩᱭᱩᱜᱼᱟ, ᱵᱷᱤᱥᱚᱱ ᱰᱤᱥᱤᱯᱞᱤᱱ, ᱱᱚᱣᱟ ᱰᱤᱥᱤᱯᱞᱤᱱ ᱟᱠᱚ᱾ ᱡᱚᱠᱷᱚᱱ ᱧᱮᱞᱟᱠᱚ ᱚᱱᱟ ᱪᱟᱜᱟᱜ ᱠᱟᱱᱟ, ᱮᱴᱟᱜ ᱟᱹᱛᱩ ᱨᱮᱱ ᱦᱮᱡ ᱠᱟᱛᱮ ᱦᱚᱸ ᱟᱫᱚ ᱡᱟᱦᱟᱱ ᱡᱷᱟᱢᱮᱞᱟ ᱵᱟᱝ ᱦᱩᱭᱩᱜᱼᱟ, ᱛᱤᱥ ᱦᱚᱸ ᱱᱚᱣᱟ ᱵᱟᱝ ᱦᱩᱭᱩᱜᱼᱟ, ᱡᱚᱛᱚ ᱯᱮ ᱵᱟᱲᱟᱭᱟ᱾ ᱢᱮᱱᱠᱷᱟᱱ ᱡᱚᱠᱷᱚᱱ ᱱᱚᱝᱠᱟᱱᱟᱜ ᱥᱤᱥᱴᱮᱢ ᱛᱟᱭᱚᱢ ᱛᱮ ᱡᱚᱠᱷᱚᱱ ᱥᱤᱢ ᱛᱟᱢ, ᱥᱩᱠᱨᱤ ᱛᱟᱢ, ᱠᱩᱞᱟᱹᱭ ᱛᱟᱢ, ᱦᱚᱨᱤᱱ ᱛᱟᱢ, ᱡᱟᱦᱟᱸ ᱠᱚᱜᱮ ᱵᱚᱱ ᱟᱹᱜᱩ ᱠᱮᱫ ᱠᱚᱣᱟ, ᱥᱟᱱᱟᱢ ᱠᱚᱯᱮ ᱵᱟᱲᱟᱭᱟ, ᱟᱹᱛᱩ ᱨᱮᱱᱟᱜ ᱥᱩᱨ ᱨᱮ ᱡᱚᱠᱷᱚᱱ ᱵᱚᱱ ᱦᱟᱹᱴᱤᱧ ᱠᱚᱣᱟ, ᱡᱚᱛᱚ ᱵᱚᱱ ᱦᱟᱹᱴᱤᱧ ᱡᱚᱝᱟ᱾ ᱠᱷᱟᱹᱞᱤ ᱦᱚᱲ ᱫᱚ ᱵᱟᱝ, ᱥᱤᱠᱟᱹᱨᱤᱭᱟᱹ ᱥᱮᱛᱟ ᱦᱚᱸ ᱵᱚᱱ ᱦᱟᱹᱴᱤᱧ ᱡᱚᱝᱟ᱾ ᱤᱱᱟᱹ ᱥᱩᱢᱩᱝ ᱫᱚ ᱵᱟᱝ, ᱡᱟᱦᱟᱸᱭ ᱠᱚ ᱨᱟᱺᱰᱤ ᱦᱚᱲ ᱢᱮᱱᱟᱜ ᱠᱚᱣᱟ, ᱡᱟᱦᱟᱸᱭ ᱨᱮᱱ ᱟᱡ ᱨᱮᱱ ᱥᱮᱸᱫᱽᱨᱟᱭ ᱞᱮᱠᱟᱱ ᱠᱚ ᱵᱟᱹᱱᱩᱜ ᱠᱚ ᱛᱟᱭᱟ, ᱩᱱᱤ ᱨᱟᱺᱰᱤ ᱜᱚᱜᱚ ᱞᱟᱹᱜᱤᱫ ᱦᱚᱸ ᱢᱤᱫᱴᱮᱱ ᱡᱩᱲᱩ ᱵᱚᱱ ᱫᱚᱦᱚᱭᱟ᱾ ᱟᱨᱦᱚᱸ ᱟᱹᱛᱩ ᱨᱮ ᱡᱩᱫᱤ ᱢᱩᱬᱩᱫ ᱟᱡᱟᱨ ᱨᱮᱱ ᱢᱮᱱᱟᱜ ᱠᱚᱣᱟ, ᱡᱟᱦᱟᱸᱭ ᱫᱚ ᱠᱩᱞᱦᱤ ᱢᱩᱪᱟᱹᱫ ᱨᱮᱱ ᱚᱲᱟᱜ ᱠᱟᱱᱟ, ᱥᱟᱱᱟᱢ ᱠᱚᱴᱷᱮᱱ ᱞᱟᱹᱭ ᱦᱩᱭᱩᱜᱼᱟ ᱡᱮ ᱟᱯᱮ ᱫᱚ ᱡᱟᱦᱟᱸᱭ ᱜᱮ ᱡᱟᱦᱟᱸ ᱞᱮᱠᱟ ᱯᱮ ᱤᱥᱤᱱᱟᱯᱮ, ᱯᱤᱴᱷᱟᱹᱭᱟᱯᱮ, ᱞᱟᱴᱷᱟᱭᱟᱯᱮ, ᱥᱟᱱᱟᱢ ᱜᱮ ᱢᱤᱫ ᱫᱷᱟᱣ ᱫᱟᱜ ᱛᱟᱢ, ᱥᱩᱱᱩᱢ ᱛᱟᱢ, ᱥᱟᱱᱟᱢ ᱜᱮ ᱮᱢᱟᱭ ᱯᱮ᱾ ᱦᱚᱸ ᱚᱱᱠᱟᱱ ᱢᱤᱫᱴᱮᱱ ᱥᱤᱥᱴᱮᱢ᱾ ᱦᱟᱦᱟᱲᱟ, ᱱᱚᱝᱠᱟᱱ ᱢᱤᱫᱴᱮᱱ, ᱱᱚᱣᱟ ᱦᱚᱸ ᱱᱤᱛᱚᱜ ᱢᱮᱱᱟᱜ ᱛᱟᱯᱮᱭᱟ? ᱦᱮᱸ, ᱚᱞ ᱨᱮ ᱵᱟᱝ, ᱵᱤᱱ ᱚᱞ ᱛᱮ ᱦᱟᱱᱮ ᱛᱤᱱ ᱡᱩᱜᱽ ᱠᱷᱚᱱ ᱦᱤᱡᱩᱜ ᱠᱟᱱᱟ, ᱠᱳᱱᱳ ᱰᱤᱥᱴᱟᱨᱵᱮᱱᱥ ᱵᱟᱝ ᱦᱩᱭᱩᱜ᱾ ᱢᱮᱱᱠᱷᱟᱱ ᱛᱮᱦᱮᱧ ᱟᱡᱚᱫᱤᱭᱟᱹ ᱥᱮᱸᱫᱽᱨᱟ ᱵᱟᱝᱠᱚ ᱵᱚᱞᱚ ᱦᱚᱪᱚᱣᱟᱜ ᱠᱟᱱᱟ᱾ ᱚᱱᱟ ᱵᱟᱫᱟᱞ ᱛᱮ ᱞᱟᱹᱭ ᱫᱟᱠᱚ ᱠᱤᱪᱷᱩ ᱠᱤᱪᱷᱩ ᱥᱟᱱᱛᱟᱲ, ᱟᱵᱚ ᱵᱚᱱ ᱦᱚᱭᱛᱳ ᱮᱜᱽᱨᱤᱜ ᱠᱟᱱᱟ ᱵᱚᱱ ᱡᱮ 1 ᱠᱩᱭᱤᱱᱴᱟᱞ ᱥᱩᱠᱨᱤ ᱞᱮ ᱮᱢᱟ ᱯᱮᱭᱟ, ᱡᱤᱞ ᱯᱮ ᱡᱚᱢ ᱞᱟᱹᱜᱤᱫᱚᱜ ᱠᱟᱱᱟ ᱛᱚ, ᱛᱚ ᱡᱤᱞ ᱠᱷᱟᱱ ᱫᱚ ᱢᱟ ᱡᱤᱞ ᱦᱟᱛᱟᱣ ᱯᱮ 1 ᱠᱩᱭᱤᱱᱴᱟᱞ ᱞᱮᱠᱟ, ᱥᱮᱸᱫᱽᱨᱟ ᱫᱚ ᱟᱞᱚᱯᱮ ᱵᱚᱞᱚᱜ ᱠᱚᱣᱟ, ᱟᱨ ᱠᱩᱞᱟᱹᱭ ᱠᱚ, ᱥᱩᱠᱨᱤ ᱠᱚ, ᱢᱟᱨᱟᱜ ᱠᱚ ᱟᱞᱚᱯᱮ ᱜᱚᱡ ᱠᱚᱣᱟ᱾ ᱟᱞᱮᱨᱮᱱ ᱡᱤᱞ ᱡᱚᱢ ᱞᱟᱹᱜᱤᱫ ᱛᱮᱫᱚ ᱵᱟᱝ ᱠᱚ ᱥᱮᱸᱫᱽᱨᱟᱭᱟ᱾ ᱱᱚᱣᱟ ᱛᱟᱞᱟᱛᱮ ᱟᱞᱮᱭᱟᱜ ᱢᱤᱫᱴᱮᱱ ᱥᱤᱥᱴᱮᱢ ᱠᱚ ᱢᱮᱱᱟᱜᱼᱟ, ᱡᱟᱦᱟᱸ ᱫᱚ ᱟᱵᱚ ᱫᱤᱥᱟᱹᱭ ᱦᱩᱭᱩᱜ ᱛᱟᱵᱚᱱᱟ᱾ ᱪᱮᱫ ᱥᱤᱥᱴᱮᱢ? ᱛᱮᱦᱮᱧ ᱦᱚᱸ ᱚᱱᱟ ᱥᱮᱸᱫᱽᱨᱟ ᱛᱟᱞᱟᱛᱮ ᱡᱚᱛᱚ ᱦᱚᱲ ᱢᱤᱫ ᱥᱟᱶᱛᱮ ᱥᱮᱸᱫᱽᱨᱟ ᱨᱮᱭᱟᱜ ᱡᱮᱢᱚᱱ ᱮᱠᱤᱱ ᱢᱮᱱᱟᱜᱼᱟ, ᱢᱤᱫ ᱥᱟᱶᱛᱮ ᱦᱟᱹᱴᱤᱧ ᱡᱚᱢ ᱨᱮᱱᱟᱜ ᱢᱟᱱᱚᱥᱤᱠᱚᱛᱟ ᱢᱮᱱᱟᱜᱼᱟ᱾ ᱱᱚᱣᱟ ᱡᱩᱜᱽ ᱡᱩᱜᱽ ᱤᱧᱟᱹᱜ ᱢᱟᱭᱟᱝ ᱨᱮ ᱦᱤᱡᱩᱜ ᱠᱟᱱᱟ, ᱱᱚᱣᱟ ᱦᱟᱱᱴᱤᱝ ᱥᱤᱥᱴᱮᱢ, ᱡᱟᱦᱟᱸ ᱚᱱᱟ ᱥᱤᱥᱴᱮᱢ ᱨᱮ, ᱱᱚᱣᱟ ᱦᱟᱱᱴᱤᱝ ᱥᱤᱥᱴᱮᱢ ᱡᱩᱫᱤᱢ ᱪᱟᱵᱟᱭᱟ, ᱛᱟᱦᱚᱞᱮ ᱠᱷᱟᱱ ᱟᱞᱮ ᱠᱚ ᱵᱷᱤᱛᱨᱤ ᱨᱮ ᱟᱨ ᱡᱩᱢᱤᱫᱚᱜ ᱨᱮᱱᱟᱜ ᱢᱟᱱᱚᱥᱤᱠᱚᱛᱟ ᱵᱟᱝ ᱛᱟᱦᱮᱱᱟ, ᱟᱞᱮ ᱢᱤᱫ ᱛᱮ ᱠᱟᱹᱢᱤ ᱨᱮᱭᱟᱜ ᱢᱟᱱᱚᱥᱤᱠᱚᱛᱟ ᱵᱟᱝ ᱛᱟᱦᱮᱱᱟ᱾ ᱱᱚᱝᱠᱟᱱ ᱟᱭᱢᱟ ᱡᱤᱱᱤᱥ ᱢᱮᱱᱟᱜᱼᱟ, ᱱᱚᱣᱟ ᱠᱚ ᱱᱚᱣᱟ ᱥᱠᱨᱤᱯᱴ ᱨᱮ ᱢᱮᱱᱛᱮ ᱢᱮᱱᱟᱜᱼᱟ᱾ Thank you very much. Visits again. Do support with your valuable opinion, like and subscribe. ᱟᱵᱚ ᱴᱷᱮᱱ ᱦᱟᱨᱮᱠ ᱣᱟᱨᱰ ᱨᱮ ᱥᱮᱱᱳᱱᱤᱢ, ᱮᱱᱴᱳᱱᱤᱢ ᱢᱮᱱᱟᱜᱼᱟ ᱟᱨ ᱚᱯᱳᱡᱤᱴ ᱣᱟᱨᱰ ᱢᱮᱱᱟᱜᱼᱟ᱾ ᱡᱮᱭᱥᱮ ᱪᱟᱞᱟᱜ ᱨᱮᱭᱟᱜ ᱨᱩᱣᱟᱹᱲᱚᱜ, ᱜᱩᱡᱩᱜ ᱨᱮᱭᱟᱜ ᱡᱩᱣᱟᱹᱫᱚᱜ, ᱫᱮᱡᱚᱜ ᱨᱮᱭᱟᱜ ᱯᱷᱮᱰᱚᱜ ᱫᱚ ᱥᱟᱹᱨᱤ ᱨᱮᱭᱟᱜ ᱩᱞᱴᱟᱹ ᱥᱚᱵᱫᱚ ᱫᱚ ᱮᱲᱮ᱾ ᱫᱷᱚᱨᱯᱚᱲ ᱫᱚ ᱥᱚᱵᱫᱚ ᱱᱤᱭᱟᱹ ᱠᱷᱚᱡ ᱢᱚᱡᱽ ᱥᱚᱵᱫᱚ ᱜᱚᱴᱟ ᱥᱚᱝᱥᱟᱨ ᱨᱮᱭᱟᱜ ᱥᱚᱵᱫᱚ ᱠᱳᱥ ᱨᱮ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚ ᱞᱟᱹᱜᱤᱫ ᱥᱳᱵᱷᱟᱜᱽᱭᱚᱥᱟᱞᱤ ᱠᱟᱱᱟ ᱵᱚ, ᱟᱵᱚ ᱵᱚᱞᱮ ᱥᱟᱹᱨᱤ ᱫᱷᱚᱨᱚᱢ ᱚᱱᱟ ᱟᱵᱚ ᱴᱷᱮᱱ ᱜᱮ ᱢᱮᱱᱟᱜᱼᱟ᱾ ᱟᱨ ᱡᱟᱦᱟᱸᱭ ᱵᱚ ᱠᱩᱞᱤ ᱠᱚᱣᱟ, ᱱᱤᱛᱚᱜ ᱠᱚ ᱢᱟᱨᱠᱮᱴᱤᱝ ᱫᱟ, ᱤᱧᱟᱹᱜ ᱫᱷᱚᱨᱢᱚ ᱥᱟᱨᱱᱟ ᱠᱟᱱᱟ᱾ ᱥᱟᱨᱱᱟ ᱨᱮᱭᱟᱜ ᱢᱤᱱᱤᱝ ᱪᱮᱫ ᱟᱨ ᱥᱟᱨᱱᱟ ᱨᱮᱭᱟᱜ ᱚᱯᱳᱡᱤᱴ ᱪᱮᱫ? ᱤᱧᱟᱹᱜ ᱚᱠᱟᱴᱷᱮ ᱵᱚᱸᱜᱟ ᱵᱩᱨᱩ, ᱯᱩᱡᱟᱹ ᱯᱟᱴ, ᱮᱱᱮᱡ ᱥᱮᱨᱮᱧ, ᱨᱟᱹᱥᱠᱟᱹ ᱨᱮ ᱚᱠᱟ ᱴᱷᱮᱡ ᱦᱚᱸ ᱯᱨᱚᱭᱳᱜᱽ ᱵᱟᱞᱮ ᱟᱸᱡᱚᱢ ᱟᱠᱟᱫᱼᱟ᱾ ᱞᱮᱠᱤᱱ ᱡᱩᱫᱤ ᱩᱱᱤ ᱟᱸᱡᱚᱢ ᱠᱟᱜ ᱠᱷᱟᱡ ᱫᱚ ᱚᱱᱟ ᱨᱮᱭᱟᱜ ᱢᱤᱱᱤᱝ ᱤᱧ ᱵᱟᱰᱟᱭ ᱠᱮᱭᱟ, ᱟᱨ ᱡᱩᱫᱤ ᱚᱱᱟ ᱨᱮᱭᱟᱜ ᱢᱤᱱᱤᱝ ᱤᱧ ᱵᱟᱰᱟᱭ ᱠᱷᱟᱡ ᱫᱚ ᱚᱯᱳᱡᱤᱴ ᱣᱟᱨᱰ ᱦᱚᱸᱧ ᱥᱮᱸᱫᱽᱨᱟ ᱠᱮᱭᱟ᱾ ᱦᱟᱛᱟᱣ ᱠᱨᱚᱢ ᱨᱮ ᱤᱧ ᱵᱷᱟᱜᱽᱭᱚᱥᱟᱞᱤᱧ ᱟᱴᱠᱟᱨᱚᱜ ᱠᱟᱱᱟ, ᱚᱠᱟᱴᱟᱜ ᱫᱚ ᱟᱞᱮ ᱱᱮᱯᱟᱞ ᱨᱮ ᱥᱟᱱᱛᱟᱲ Welcome back to Santhali Thought. ᱫᱤᱥᱚᱢ ᱞᱮ ᱟᱞᱮ ᱫᱚᱞᱮ ᱢᱮᱱᱟ, ᱚᱠᱟᱴᱟᱜ ᱫᱚ ᱥᱟᱱᱛᱷᱟᱞᱟᱜ ᱟᱠᱚᱣᱟᱜ ᱟᱞᱮᱭᱟᱜ ᱠᱩᱴᱟᱹᱢ ᱴᱟᱺᱰᱤ ᱴᱷᱟᱶ, ᱚᱱᱟ ᱫᱚ ᱢᱟᱨᱟᱝ ᱫᱤᱥᱚᱢ᱾ ᱚᱱᱟ ᱫᱤᱥᱚᱢ ᱠᱷᱚᱱ ᱯᱨᱚᱛᱤᱱᱤᱫᱷᱤᱛᱣᱚ ᱠᱟᱛᱮ ᱟᱞᱮ ᱛᱤᱱᱟᱹᱜ ᱱᱮᱯᱟᱞ ᱨᱮ ᱭᱟ ᱢᱟᱨᱟᱝ ᱫᱤᱥᱚᱢ ᱨᱮ ᱢᱮᱱᱟᱜ ᱞᱮ ᱥᱟᱱᱛᱷᱟᱞ ᱠᱚᱫᱚ ᱚᱠᱟᱴᱟᱜ ᱟᱹᱛᱩ ᱦᱚᱸ ᱵᱤᱱᱟ ᱢᱟᱹᱡᱷᱤ ᱛᱷᱟᱱ, ᱵᱤᱱᱟ ᱡᱟᱦᱮᱨ ᱛᱷᱟᱱ ᱛᱮ ᱵᱟᱹᱱᱩᱜ ᱛᱟᱞᱮᱭᱟ᱾ ᱵᱚᱞᱮ ᱚᱠᱟᱴᱟᱜ ᱫᱚ ᱟᱵᱚᱣᱟᱜ ᱥᱟᱹᱨᱤ ᱛᱮ ᱯᱨᱮᱠᱴᱤᱥ ᱢᱮᱱᱟᱜᱼᱟ, ᱞᱟᱠᱷᱚ ᱦᱟᱡᱟᱨᱚ ᱵᱚᱪᱷᱚᱨ ᱞᱟᱦᱟ ᱠᱷᱚᱱ ᱟᱵᱚ ᱚᱠᱟᱴᱟᱜ ᱫᱚ ᱥᱚᱢᱟᱡᱽ ᱨᱮᱭᱟᱜ ᱥᱤᱨᱡᱚᱱ ᱨᱮᱭᱟᱜ ᱫᱟᱲᱮ ᱢᱮᱱᱟᱜ, ᱯᱩᱨᱟ ᱥᱚᱝᱥᱟᱨ ᱨᱮ ᱡᱚᱛᱚ ᱠᱷᱚᱱ ᱢᱟᱨᱮ, ᱡᱚᱛᱚ ᱠᱷᱚᱱ ᱫᱟᱲᱮ ᱟᱨ ᱡᱚᱛᱚ ᱠᱷᱚᱱ ᱚᱞᱚᱜ ᱟᱨ ᱡᱚᱛᱚ ᱠᱷᱚᱱ ᱫᱟᱸᱫᱮᱨ ᱥᱚᱵᱷᱭᱚᱛᱟ ᱨᱮᱱ ᱵᱚᱝᱥᱚᱡᱽ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚᱡᱽ, ᱚᱠᱟᱴᱟᱜ ᱫᱚ ᱟᱵᱚᱣᱟᱜ ᱦᱚᱲᱢᱚ ᱨᱮ ᱧᱤᱨ ᱵᱟᱲᱟᱭ ᱠᱟᱱ ᱢᱟᱭᱟᱝ, ᱱᱤᱭᱟᱹ ᱫᱚ ᱟᱵᱚᱣᱟᱜ ᱫᱤᱥᱚᱢ ᱨᱮᱭᱟᱜ ᱥᱤᱢᱟᱹ ᱛᱮ ᱵᱟᱝ ᱮᱥᱮᱫ ᱠᱟᱛᱮ ᱜᱚᱴᱟ ᱥᱚᱝᱥᱟᱨ ᱨᱮ ᱡᱟᱦᱟᱸ ᱨᱮᱜᱮ ᱦᱮᱱᱟᱜ ᱵᱚᱱ, ᱟᱵᱚᱣᱟᱜ ᱢᱟᱭᱟᱝ, ᱟᱵᱚᱣᱟᱜ ᱫᱟᱲᱮ, ᱟᱵᱚᱣᱟᱜ ᱥᱟᱹᱨᱤ ᱠᱩᱠᱢᱩ, ᱟᱵᱚᱣᱟᱜ ᱢᱟᱹᱡᱷᱤ ᱦᱟᱲᱟᱢ ᱯᱨᱚᱛᱷᱟ ᱡᱚᱛᱚ ᱢᱤᱫ ᱜᱮᱭᱟ᱾ ᱱᱤᱭᱟᱹ ᱟᱵᱚ ᱢᱚᱱᱮ ᱨᱮ ᱫᱚᱦᱚ ᱠᱟᱛᱮ ᱫᱟᱬᱟᱱ ᱦᱩᱭᱩᱜ ᱛᱟᱵᱚᱱᱟ᱾ ᱵᱚᱞᱮ ᱜᱚᱴᱟ ᱥᱚᱝᱥᱟᱨ ᱨᱮ ᱡᱟᱦᱟᱸ ᱨᱮᱜᱮ ᱢᱤᱱᱟᱹᱧ, ᱤᱧ ᱫᱚᱧ ᱢᱟᱭᱟᱝ ᱢᱤᱫᱴᱮᱡ ᱜᱮᱛᱤᱧᱟ, ᱵᱷᱟᱞᱮ ᱤᱧᱟᱹᱜ ᱫᱤᱥᱚᱢ ᱚᱞᱚᱜ ᱜᱮ, ᱚᱱᱟᱛᱮ ᱠᱳᱭ ᱯᱷᱚᱨᱚᱠ ᱵᱟᱝ ᱯᱟᱲᱟᱜᱼᱟ᱾ ᱤᱧ ᱛᱷᱚᱨᱰ ᱯᱟᱨᱴᱤᱥᱤᱯᱮᱴ ᱦᱟᱹᱵᱤᱡ ᱛᱮ ᱟᱹᱰᱤ ᱟᱭᱢᱟ ᱠᱟᱛᱷᱟ ᱚᱠᱟᱴᱟᱜ ᱫᱚ ᱯᱨᱚᱭᱳᱜᱽ ᱨᱮ ᱛᱟᱦᱮᱸ ᱠᱟᱱᱟ, ᱟᱞᱮᱭᱟᱜ ᱦᱚᱸ ᱚᱠᱟᱴᱟᱜ ᱫᱚ ᱟᱵᱚ ᱵᱚ ᱢᱟᱱᱟᱣ ᱟᱹᱜᱩᱭᱮᱫ ᱠᱟᱱ, ᱟᱵᱚ ᱵᱚ ᱠᱟᱹᱢᱤ ᱟᱹᱜᱩᱭᱮᱫ ᱠᱟᱱ, ᱚᱱᱟ ᱫᱷᱚᱨᱚᱢ ᱨᱮ ᱱᱩᱱᱟᱹᱜ ᱪᱟᱨᱪᱟ ᱪᱮᱫᱟᱜ ᱦᱮᱡ ᱮᱱᱟ? ᱟᱨ ᱱᱤᱭᱟᱹ ᱟᱹᱱᱟᱹᱲᱤ ᱵᱚ ᱟᱹᱭᱠᱟᱹᱣ ᱮᱫᱟ, ᱚᱠᱚᱭ ᱫᱚ ᱥᱟᱹᱨᱤ, ᱚᱠᱚᱭ ᱫᱚ ᱥᱟᱨᱱᱟ, ᱚᱠᱚᱭ ᱫᱚ ᱦᱟᱱᱟ, ᱚᱠᱚᱭ ᱫᱚ ᱱᱚᱣᱟ, ᱟᱨ ᱱᱤᱛᱚᱜ ᱜᱮ ᱪᱮᱫᱟᱜ ᱡᱟᱹᱨᱩᱨᱤ ᱯᱟᱲᱟᱣ ᱮᱱᱟ, ᱚᱱᱟ ᱨᱮᱭᱟᱜ ᱵᱷᱮᱫ ᱢᱮᱱᱟᱜᱼᱟ᱾ ᱡᱚᱛᱚ ᱠᱷᱚᱱ ᱞᱟᱹᱴᱩ ᱠᱟᱛᱷᱟ ᱪᱮᱫ ᱠᱟᱱᱟ? ᱟᱞᱮ ᱢᱚᱨᱚᱝ ᱫᱤᱥᱚᱢ ᱨᱮ ᱮᱠᱡᱟᱢᱯᱚᱞ ᱤᱧ ᱮᱢᱟ, ᱟᱞᱮ ᱫᱚ ᱠᱩᱴᱟᱹᱢ ᱴᱟᱺᱰᱤ ᱦᱚᱲ, ᱢᱤᱫᱴᱮᱡ ᱚᱲᱟᱜ ᱨᱮ 10,000, 15,000 ᱦᱚᱲ ᱠᱚ ᱟᱱᱴᱟᱜ ᱠᱟᱱ ᱛᱟᱦᱮᱸᱫ, ᱚᱱᱠᱟᱱ ᱞᱟᱹᱴᱩ ᱞᱟᱹᱴᱩ ᱠᱟᱴ ᱨᱮᱭᱟᱜ ᱚᱲᱟᱜ ᱛᱟᱦᱮᱱ, ᱩᱱᱟᱹᱜ ᱞᱟᱹᱴᱩ ᱞᱟᱹᱴᱩ ᱚᱲᱟᱜ, ᱚᱱᱟᱛᱮ ᱟᱞᱮ ᱫᱚ ᱢᱟᱨᱟᱝ ᱫᱤᱥᱚᱢ᱾ ᱚᱸᱰᱮ ᱫᱚ 500 ᱵᱤᱜᱷᱟᱹ, 200 ᱵᱤᱜᱷᱟᱹ, 300 ᱵᱤᱜᱷᱟᱹ ᱫᱚ ᱟᱞᱮᱭᱟᱜ ᱧᱩᱛᱩᱢ ᱨᱮ ᱵᱟᱝ ᱨᱮᱡᱤᱥᱴᱟᱨ ᱞᱮᱱᱟ, ᱞᱮᱠᱤᱱ ᱠᱩᱴᱟᱹᱢ ᱴᱟᱺᱰᱤ ᱟᱠᱟᱫ ᱛᱟᱦᱮᱸ ᱟᱠᱚ᱾ 200, 300, 400 ᱵᱚᱪᱷᱚᱨ ᱞᱟᱦᱟᱨᱮ᱾ ᱞᱮᱠᱤᱱ ᱚᱱᱠᱟᱱ ᱠᱟᱹᱱᱩᱱ ᱦᱮᱡ ᱮᱱᱟ, ᱱᱤᱛᱚᱜ ᱫᱚ ᱢᱤᱢᱤᱫ ᱵᱤᱜᱷᱟᱹ, ᱢᱤᱢᱤᱫ ᱫᱷᱩᱨ ᱦᱚᱸ ᱵᱮᱠᱛᱤᱭᱟᱜ ᱧᱩᱛᱩᱢ ᱨᱮ ᱡᱟᱭᱜᱟ ᱥᱚᱝᱚᱜ ᱮᱦᱚᱵ ᱮᱱᱟ᱾ ᱱᱤᱭᱟᱹ ᱫᱚ ᱦᱟᱹᱱᱤᱭᱟᱜ, ᱱᱤᱭᱟᱹ ᱫᱚ ᱤᱧᱟᱜ᱾ ᱟᱵᱚᱣᱟᱜ ᱦᱚᱸ ᱜᱚᱴᱟ ᱥᱚᱝᱥᱟᱨ ᱨᱮ ᱡᱟᱦᱟᱸ ᱨᱮᱜᱮ ᱦᱮᱱᱟᱜ ᱵᱚᱱ, ᱟᱵᱚ ᱥᱟᱱᱛᱟᱞ, ᱟᱵᱚ ᱢᱟᱱᱟᱣ ᱟᱹᱜᱩᱭᱮᱫ ᱠᱟᱱ ᱛᱟᱦᱮᱸᱫ, ᱚᱱᱟ ᱫᱚ ᱫᱷᱚᱨᱚᱢ ᱫᱚ ᱯᱨᱚᱭᱳᱜᱽ ᱨᱮᱭᱟᱜ ᱪᱤᱡᱽ ᱠᱟᱱᱟ, ᱯᱨᱚᱭᱳᱜᱽ ᱨᱮ ᱯᱨᱮᱠᱴᱤᱠᱟᱞ ᱪᱤᱡᱽ ᱠᱟᱱᱟ᱾ ᱞᱮᱠᱤᱱ ᱱᱤᱛᱚᱜ ᱫᱚ ᱫᱷᱚᱨᱚᱢ ᱵᱤᱥᱚᱭ ᱛᱮᱦᱚᱸ ᱚᱠᱟᱴᱟᱜ ᱫᱚ ᱥᱮᱠᱮᱱᱰ ᱣᱟᱨᱞᱰ ᱣᱟᱨ ᱛᱟᱭᱚᱢ ᱥᱤᱛ ᱭᱩᱫᱽᱫᱷᱚ ᱪᱟᱞᱟᱜ ᱠᱟᱱᱟ, ᱫᱚᱥᱨᱟ ᱵᱤᱥᱥᱚ ᱭᱩᱫᱽᱫᱷᱚ 1945 ᱛᱟᱭᱚᱢ ᱥᱤᱛ ᱭᱩᱫᱽᱫᱷᱚ ᱪᱟᱞᱟᱜ ᱠᱟᱱᱟ᱾ ᱚᱱᱟ ᱥᱤᱛ ᱭᱩᱫᱽᱫᱷᱚ ᱱᱤᱛᱚᱜ ᱚᱯᱪᱟᱨᱤᱠ ᱨᱩᱯ ᱛᱮ ᱟᱹᱰᱤ ᱟᱭᱢᱟ ᱫᱤᱥᱚᱢ ᱨᱮ ᱞᱟᱹᱲᱦᱟᱹᱭ ᱵᱟᱹᱱᱩᱜᱼᱟ, ᱞᱮᱠᱤᱱ ᱥᱤᱛ ᱭᱩᱫᱽᱫᱷᱚ ᱫᱚ ᱚᱸᱰᱮ ᱟᱹᱰᱤ ᱟᱭᱢᱟ ᱤᱱᱴᱟᱨᱱᱟᱞ ᱭᱩᱫᱽᱫᱷᱚ ᱢᱮᱱᱟᱜᱼᱟ᱾ ᱚᱱᱟ ᱭᱩᱫᱽᱫᱷᱚ ᱨᱮᱭᱟᱜ ᱡᱚᱛᱚ ᱠᱷᱚᱱ ᱢᱚᱦᱚᱛᱛᱚᱯᱩᱨᱱᱚ ᱯᱚᱫ ᱠᱟᱱᱟ ᱫᱷᱚᱨᱢ ᱭᱩᱫᱽᱫᱷᱚ᱾ ᱚᱱᱟ ᱫᱚ ᱵᱤᱥᱥᱚᱵᱮᱯᱤ ᱨᱩᱯ ᱛᱮ ᱢᱮᱱᱟᱜᱼᱟ᱾ ᱚᱱᱟᱨᱮ ᱜᱚᱴᱟ ᱥᱚᱝᱥᱟᱨ ᱨᱮ ᱟᱹᱰᱤ ᱟᱭᱢᱟ ᱫᱷᱚᱨᱚᱢ ᱠᱚ ᱠᱷᱚᱛᱚᱢ ᱠᱮᱫ ᱛᱟᱠᱚᱣᱟ ᱟᱨ ᱟᱹᱰᱤ ᱟᱭᱢᱟ ᱫᱷᱚᱨᱚᱢ ᱠᱩᱢᱵᱽᱲᱩ ᱠᱟᱛᱮ ᱱᱟᱣᱟ ᱱᱟᱣᱟ ᱦᱚᱸᱠᱚ ᱵᱮᱱᱟᱣ ᱠᱮᱫᱟ᱾ ᱱᱤᱭᱟᱹ ᱫᱚ ᱢᱤᱫᱴᱮᱡ ᱱᱩᱠᱩᱣᱟᱜ ᱢᱤᱫᱴᱮᱡ ᱚᱵᱷᱤᱭᱟᱱ ᱜᱮ ᱢᱮᱱᱟᱜᱼᱟ, ᱢᱤᱫᱴᱮᱡ ᱭᱩᱫᱽᱫᱷᱚ ᱚᱵᱚᱥᱛᱷᱟ ᱨᱮᱜᱮ ᱢᱮᱱᱟᱜᱼᱟ ᱵᱤᱥᱥᱚᱵᱮᱯᱤ ᱨᱩᱯ ᱛᱮ᱾ ᱱᱤᱛᱚᱜ ᱫᱚ ᱟᱵᱚᱣᱟᱜ ᱴᱷᱟᱶ ᱨᱮᱜᱮ ᱚᱱᱟ ᱟᱵᱚᱥᱭᱚᱠᱛᱟ, ᱫᱷᱚᱨᱚᱢ ᱫᱚ ᱵᱮᱣᱦᱟᱨ ᱪᱤᱡᱽ ᱠᱟᱱᱟ, ᱚᱞ ᱠᱟᱛᱮ ᱧᱩᱛᱩᱢᱚᱜ ᱪᱤᱡᱽ ᱫᱚ ᱵᱟᱝ ᱠᱟᱱᱟ ᱢᱮᱱᱛᱮ ᱟᱵᱚ ᱵᱚ ᱟᱴᱠᱟᱨ ᱠᱟᱜ ᱛᱟᱦᱮᱸᱜᱼᱟ᱾ ᱞᱮᱠᱤᱱ ᱱᱤᱛᱚᱜ ᱟᱱᱛᱚᱨᱨᱟᱥᱴᱨᱤᱭᱚ ᱯᱚᱨᱤᱵᱚᱨᱛᱚᱱ, ᱟᱱᱛᱚᱨᱨᱟᱥᱴᱨᱤᱭᱚ ᱥᱤᱛ ᱭᱩᱫᱽᱫᱷᱚ, ᱟᱱᱛᱚᱨᱨᱟᱥᱴᱨᱤᱭᱚ ᱠᱚᱨᱚᱱ ᱟᱨ ᱟᱱᱛᱚᱨᱨᱟᱥᱴᱨᱤᱭᱚ ᱠᱟᱹᱱᱩᱱ ᱟᱨ ᱨᱟᱥᱴᱨᱤᱭᱚ ᱠᱟᱹᱱᱩᱱ ᱥᱚᱸᱜᱮ ᱟᱵᱚᱣᱟᱜ ᱱᱤᱭᱟᱹ ᱤᱧᱟᱜ ᱠᱟᱱᱟ, ᱤᱧ ᱢᱟᱱᱟᱣᱮᱫ ᱫᱷᱚᱨᱚᱢ ᱫᱚ ᱱᱤᱭᱟᱹ ᱠᱟᱱᱟ ᱢᱮᱱᱛᱮ ᱨᱚᱲ ᱞᱟᱹᱜᱤᱫ ᱟᱵᱚ ᱫᱷᱚᱨᱚᱢ ᱠᱳᱰ ᱡᱟᱹᱨᱩᱲ ᱵᱚᱱᱟ᱾ ᱟᱨ ᱠᱩᱥᱤ ᱨᱮᱭᱟᱜ ᱠᱟᱛᱷᱟ ᱪᱮᱫ ᱠᱟᱱᱟ, ᱚᱠᱟᱴᱟᱜ ᱫᱷᱚᱨᱚᱢ ᱫᱷᱚᱨᱚᱢ ᱜᱚᱴᱟ ᱥᱚᱝᱥᱟᱨ ᱨᱮ ᱯᱨᱚᱪᱟᱨ ᱦᱩᱭᱩᱜ ᱠᱟᱱ, ᱚᱱᱟ ᱫᱷᱚᱨᱚᱢ ᱥᱚᱵᱫᱚ ᱟᱵᱚ ᱥᱟᱱᱛᱷᱟᱞᱟᱜ ᱥᱚᱵᱫᱚ ᱠᱟᱱᱟ᱾ ᱚᱱᱟ ᱫᱚ ᱫᱷᱤᱨᱤ, ᱥᱟᱱᱛᱷᱟᱞᱟᱜ ᱥᱚᱵᱫᱚ ᱚᱠᱟᱴᱟᱜ ᱫᱚ ᱫᱷᱤᱨᱤ ᱵᱚᱱ ᱢᱮᱛᱟᱜᱼᱟ, ᱫᱷᱤᱨᱤ ᱠᱷᱚᱡ ᱫᱷᱚᱨᱚᱢ ᱯᱨᱚᱪᱚᱞᱤᱛ ᱦᱮᱡ ᱮᱱᱟ, ᱚᱠᱟᱴᱟᱜ ᱫᱚ ᱱᱤᱛ ᱦᱚᱸ ᱮᱴᱟᱜ ᱠᱚ ᱡᱟᱹᱛ ᱫᱚ ᱤᱝᱨᱮᱡᱽ ᱠᱚᱠᱚ ᱢᱮᱱᱟ ᱨᱤᱞᱤᱡᱤᱭᱟᱱᱥ, ᱟᱨ ᱠᱚᱫᱚ ᱠᱚ ᱢᱮᱱᱟ ᱮᱴᱟᱜ ᱮᱴᱟᱜ, ᱞᱮᱠᱤᱱ ᱫᱷᱚᱨᱚᱢ ᱥᱚᱵᱫᱚ ᱚᱨᱛᱷᱚ ᱢᱟ ᱤᱠᱟᱹ ᱠᱟᱱ, ᱚᱱᱟ ᱥᱚᱵᱫᱚ ᱦᱚᱸ ᱟᱵᱚ ᱵᱚ ᱮᱢ ᱠᱟᱫᱟ᱾ ᱟᱨ ᱱᱚᱰᱮ ᱠᱷᱚᱡ ᱜᱮ ᱚᱱᱟ ᱦᱤᱱᱫᱩ ᱠᱚ ᱠᱚᱯᱤ ᱟᱠᱟᱫ ᱫᱷᱚᱨᱚᱢ ᱥᱚᱵᱫᱚ ᱫᱚ ᱟᱵᱚᱣᱟᱜ ᱥᱚᱵᱫᱚ ᱠᱟᱱᱟ᱾ ᱟᱨ ᱚᱱᱟ ᱨᱮᱭᱟᱜ ᱚᱨᱛᱷᱚ ᱫᱚ ᱪᱮᱫ ᱠᱟᱱᱟ, ᱫᱷᱚᱨᱚᱢ ᱪᱮᱫ ᱠᱚ ᱢᱮᱛᱟᱜᱼᱟ, ᱡᱚᱛᱚ ᱠᱷᱚᱱ ᱞᱟᱹᱴᱩ ᱵᱤᱵᱟᱫ ᱚᱸᱰᱮ ᱜᱮ᱾ ᱫᱷᱚᱨᱚᱢ ᱫᱚ ᱚᱱᱟ ᱪᱤᱡᱽ, ᱚᱠᱟᱴᱟᱜ ᱫᱚ ᱟᱢᱟᱜ ᱤᱛᱤᱦᱟᱥ, ᱚᱠᱟᱴᱟᱜ ᱫᱚ ᱟᱢᱟᱜ ᱩᱫᱽᱜᱚᱢ ᱥᱛᱷᱚᱞ, ᱚᱠᱟᱴᱟᱜ ᱫᱚ ᱟᱢᱟᱜ ᱟᱹᱨᱤᱪᱟᱹᱞᱤ, ᱫᱷᱚᱨᱚᱢ, ᱥᱚᱝᱥᱠᱟᱨ, ᱥᱚᱝᱥᱠᱨᱤᱛᱤ, ᱠᱩᱥᱤ ᱨᱟᱹᱥᱠᱟᱹ, ᱟᱢᱟᱜ ᱥᱟᱢᱟᱡᱤᱠ ᱵᱮᱵᱚᱥᱛᱷᱟ ᱢᱤᱫᱴᱮᱡ ᱥᱚᱵᱫᱚ ᱛᱮ ᱥᱤᱯᱤᱧ ᱨᱟᱠᱟᱵ, ᱚᱱᱟ ᱥᱚᱵᱫᱚ ᱠᱚ ᱢᱮᱛᱟᱜᱼᱟ ᱫᱷᱚᱨᱚᱢ᱾ ᱚᱱᱟ ᱢᱤᱫᱴᱮᱡ, ᱚᱱᱟ ᱨᱮᱭᱟᱜ ᱚᱨᱛᱷᱚ ᱫᱚ᱾ ᱟᱨ ᱥᱚᱵᱫᱚ ᱦᱚᱸ ᱟᱵᱚ ᱵᱚ ᱮᱢ ᱠᱟᱣᱟᱫ ᱠᱚᱣᱟ, ᱥᱚᱵᱫᱚ ᱜᱚᱛ ᱨᱩᱯ ᱛᱮᱦᱚᱸ ᱟᱵᱚ ᱵᱚ ᱠᱤᱥᱟᱹᱬ ᱜᱮᱭᱟ᱾ ᱫᱚ ᱱᱤᱭᱟᱹ ᱟᱵᱚ ᱫᱚ ᱥᱳᱵᱷᱟᱜᱽᱭᱚᱥᱟᱞᱤ ᱦᱚᱲ ᱠᱟᱱᱟ, ᱵᱚᱞᱮ ᱟᱵᱚᱣᱟᱜ ᱫᱷᱚᱨᱚᱢ ᱠᱚᱯᱤ ᱠᱟᱛᱮ, ᱟᱵᱚᱣᱟᱜ ᱥᱚᱵᱫ ᱠᱚᱯᱤ ᱠᱟᱛᱮ ᱚᱠᱟᱴᱟᱜ ᱫᱚ ᱫᱷᱚᱨᱚᱢ ᱢᱮᱱᱛᱮ ᱜᱚᱴᱟ ᱥᱚᱝᱥᱟᱨ ᱨᱮ ᱯᱨᱚᱪᱟᱨ ᱢᱮᱱᱟᱜᱼᱟ, ᱚᱱᱟ ᱦᱚᱸ ᱟᱵᱚ ᱵᱚ ᱮᱢ ᱠᱟᱣᱟᱜ ᱠᱚᱣᱟ᱾ ᱚᱱᱟ ᱨᱮᱱ ᱦᱚᱸ ᱜᱚᱜᱚ ᱵᱟᱵᱟ ᱵᱚ ᱟᱵᱚ ᱠᱟᱱᱟ, ᱚᱱᱟ ᱥᱚᱵᱫ ᱨᱮᱱ ᱦᱚᱸ᱾ ᱟᱨ ᱚᱨᱛᱷᱚ ᱢᱟ ᱩᱱᱠᱩ ᱮᱲᱮ ᱨᱮ ᱢᱮᱱᱟᱜ ᱠᱚᱣᱟ᱾ ᱱᱤᱛᱚᱜ ᱟᱵᱚ ᱵᱚ ᱪᱚᱨᱪᱟᱭᱮᱫᱟ, ᱟᱵᱚ ᱵᱚ ᱢᱟᱱᱟᱣ ᱟᱹᱜᱩᱭᱮᱫ ᱠᱟᱱ, ᱟᱵᱚ ᱵᱚ ᱠᱟᱹᱢᱤ ᱟᱹᱜᱩᱭᱮᱫ ᱠᱟᱱ, ᱚᱱᱟ ᱫᱷᱚᱨᱚᱢ ᱫᱚ ᱥᱟᱹᱨᱤ ᱫᱷᱚᱨᱚᱢ᱾ ᱟᱨ ᱠᱚᱫᱚ ᱵᱮᱠᱛᱤ ᱠᱚ ᱵᱮᱱᱟᱣ ᱠᱮᱫᱟ, ᱦᱚᱲᱮ ᱵᱮᱱᱟᱣ ᱠᱮᱫᱟ᱾ ᱩᱱᱤ ᱦᱚᱲᱟᱜ ᱚᱠᱟᱴᱟᱜ ᱫᱷᱚᱨᱚᱢ ᱯᱩᱛᱷᱤ ᱚᱞ ᱠᱮᱫ, ᱩᱱᱤᱭᱟᱜ ᱟᱭᱟᱜ ᱡᱚᱱᱢᱚ ᱢᱤᱛᱤ ᱢᱮᱱᱟᱜ ᱛᱟᱭᱟ, ᱩᱱᱤ ᱨᱮᱱ ᱟᱡ ᱦᱟᱲᱟᱢᱵᱟ ᱦᱚᱸ ᱢᱮᱱᱟᱭᱟ᱾ ᱞᱮᱠᱤᱱ ᱟᱵᱚ ᱫᱚ ᱵᱚᱸᱜᱟ ᱵᱩᱨᱩ ᱠᱚ ᱵᱮᱱᱟᱣ ᱠᱟᱜ ᱵᱚᱱ, ᱚᱠᱟᱴᱟᱜ ᱫᱚ ᱱᱤᱭᱟᱹ ᱵᱨᱚᱦᱢᱟᱱᱰ ᱥᱤᱨᱡᱚᱱᱟᱭᱤᱡ ᱠᱟᱱᱟᱭ, ᱚᱠᱟᱴᱟᱜ ᱫᱚ ᱱᱤᱭᱟᱹ ᱥᱚᱝᱥᱟᱨ ᱜᱮ ᱥᱤᱨᱡᱚᱱᱟᱣ ᱠᱟᱜ, ᱱᱤᱭᱟᱹ ᱯᱨᱤᱛᱷᱤᱵᱤ ᱢᱚᱛᱚᱡ ᱵᱟᱝ, ᱜᱚᱴᱟ ᱥᱚᱝᱥᱟᱨ ᱜᱮ, ᱱᱤᱭᱟᱹ ᱵᱨᱚᱦᱢᱟᱱᱰ ᱜᱮ ᱥᱨᱤᱥᱴᱤ ᱟᱠᱟᱫ, ᱩᱱᱤ ᱦᱚᱲᱮ ᱥᱤᱨᱡᱚᱱ ᱦᱚᱴᱚ ᱟᱠᱟᱫ, ᱵᱮᱱᱟᱣ ᱦᱚᱴᱚ ᱟᱠᱟᱫ, ᱚᱱᱟᱜᱮ ᱥᱟᱹᱨᱤ᱾ ᱪᱮᱫᱟᱜ ᱚᱱᱟ ᱯᱨᱚᱠᱨᱤᱛᱤ, ᱵᱚᱸᱜᱟ ᱵᱩᱨᱩ, ᱱᱤᱭᱟᱹ ᱵᱨᱚᱦᱢᱟᱱᱰ ᱨᱮ ᱛᱤᱱᱟᱹᱜ ᱜᱨᱚᱦᱚ ᱱᱚᱠᱷᱚᱛᱨᱚ ᱢᱮᱱᱟᱜ ᱠᱚᱣᱟ, ᱡᱚᱛᱚ ᱥᱟᱹᱨᱤ ᱨᱮ ᱪᱟᱞᱟᱜ ᱠᱟᱱᱟ, ᱮᱲᱮ ᱨᱮ ᱵᱟᱝ ᱪᱟᱞᱟᱜ ᱠᱟᱱᱟ᱾ ᱛᱮᱦᱮᱧ ᱥᱤᱧ ᱪᱟᱸᱫᱳᱭ ᱨᱟᱠᱟᱵᱚᱜᱼᱟ, ᱜᱟᱯᱟᱭ ᱨᱟᱠᱟᱵᱚᱜᱼᱟ ᱥᱮ ᱵᱟᱝ, ᱮᱲᱮᱭᱟᱭ ᱥᱮ ᱪᱮᱫ ᱢᱮᱱᱛᱮ ᱚᱠᱚᱭ ᱦᱚᱸ ᱵᱟᱠᱚ ᱥᱚᱝᱠᱟᱭᱟ᱾ ᱡᱟᱦᱟᱸᱭ ᱠᱚ ᱥᱚᱝᱠᱟᱭᱟ, ᱵᱚᱞᱮ ᱛᱮᱦᱮᱧ ᱫᱚ ᱥᱤᱧ ᱪᱟᱸᱫᱳ ᱟᱹᱰᱤ ᱢᱚᱡᱽ ᱮ ᱥᱤᱛᱩᱝ ᱟᱫ ᱵᱚᱱᱟ, ᱚᱠᱚᱭ ᱪᱚ ᱜᱟᱯᱟ ᱪᱚ ᱦᱟᱸᱜ ᱵᱚᱞᱮ ᱨᱟᱠᱟᱵᱟ ᱥᱮ ᱵᱟᱭ ᱨᱟᱠᱟᱵᱚᱜᱼᱟ, ᱚᱠᱚᱭ ᱦᱚᱸ ᱵᱟᱠᱚ ᱥᱚᱝᱠᱟᱭᱟ᱾ ᱪᱮᱫᱟᱜ ᱠᱤ ᱤᱭᱩᱱᱤᱵᱷᱟᱨᱥᱟᱞ ᱴᱨᱩᱛᱷ ᱠᱟᱱᱟ ᱚᱱᱟ, ᱵᱤᱥᱥᱚᱵᱮᱯᱤ ᱥᱚᱛᱭᱚ ᱠᱟᱱᱟ ᱚᱱᱟ᱾ ᱪᱮᱫᱟᱜ ᱠᱤ ᱩᱱᱤ ᱨᱟᱠᱟᱵᱚᱜ ᱜᱮ ᱦᱩᱭᱩᱜ ᱛᱟᱭᱟ, ᱩᱱᱤ ᱟᱭᱟᱜ ᱱᱮᱪᱟᱨ ᱢᱮᱱᱟᱜ ᱛᱟᱭᱟ, ᱩᱱᱤ ᱪᱟᱸᱫᱳᱣᱟᱜ ᱟᱫᱮᱥ ᱛᱮ, ᱯᱨᱚᱠᱨᱤᱛᱤᱭᱟᱜ ᱟᱫᱮᱥ ᱛᱮ, ᱴᱷᱟᱹᱠᱩᱨ ᱴᱷᱟᱹᱠᱨᱟᱹᱱᱟᱜ ᱟᱫᱮᱥ ᱛᱮ ᱩᱱᱤ ᱨᱟᱠᱟᱵᱚᱜ ᱦᱩᱭᱩᱜ ᱛᱟᱭᱟ, ᱪᱟᱹᱞᱩ ᱦᱩᱭᱩᱜ ᱛᱟᱭᱟ᱾ ᱟᱨ ᱩᱱᱠᱩ ᱜᱮᱠᱚ ᱵᱮᱱᱟᱣ ᱦᱚᱴᱚ ᱟᱠᱟᱫ ᱚᱱᱟ ᱫᱷᱚᱨᱚᱢ, ᱥᱟᱹᱨᱤ ᱫᱷᱚᱨᱚᱢ᱾ ᱱᱤᱭᱟᱹ ᱠᱷᱚᱡ ᱢᱟᱦᱟᱜᱟ, ᱱᱤᱭᱟᱹ ᱠᱷᱚᱡ ᱵᱷᱚᱨᱯᱩᱨ ᱫᱚ ᱥᱚᱵᱫᱚ, ᱱᱤᱭᱟᱹ ᱠᱷᱚᱡ ᱢᱚᱡᱽ ᱥᱚᱵᱫᱚ ᱜᱚᱴᱟ ᱥᱚᱝᱥᱟᱨ ᱨᱮᱭᱟᱜ ᱥᱚᱵᱫᱚ ᱠᱳᱥ ᱨᱮ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚ ᱞᱟᱹᱜᱤᱫ ᱥᱳᱵᱷᱟᱜᱽᱭᱚᱥᱟᱞᱤ ᱠᱟᱱᱟ ᱵᱚ, ᱟᱵᱚ ᱵᱚᱞᱮ ᱥᱟᱹᱨᱤ ᱫᱷᱚᱨᱚᱢ ᱪᱮᱫᱟᱜ ᱪᱟᱸᱫᱳ ᱠᱚ ᱵᱮᱱᱟᱣ ᱦᱚᱴᱚ ᱠᱟᱜ ᱛᱮ ᱱᱤᱭᱟᱹ ᱥᱚᱵᱫᱚ ᱨᱮᱭᱟᱜ ᱯᱮᱴᱟᱨᱱ ᱣᱟᱨᱞᱰ ᱣᱟᱭᱤᱡ ᱨᱩᱯ ᱛᱮᱜᱮ ᱟᱵᱚ ᱧᱟᱢ ᱦᱩᱭᱩᱜ ᱛᱟᱵᱚᱱᱟ, ᱱᱟ ᱠᱤ ᱵᱷᱟᱨᱚᱛ ᱨᱮ᱾ ᱱᱤᱭᱟᱹ ᱫᱚ ᱥᱚᱝᱭᱩᱠᱛ ᱨᱟᱥᱴᱨᱚ ᱥᱚᱝᱜᱷ ᱨᱮᱦᱚᱸ ᱱᱤᱭᱟᱹ ᱥᱚᱵᱫᱚ ᱨᱮᱭᱟᱜ ᱯᱮᱴᱟᱨᱱ ᱟᱵᱚ ᱫᱚᱦᱚᱭ ᱦᱩᱭᱩᱜ ᱛᱟᱵᱚᱱᱟ, ᱛᱟᱠᱤ ᱜᱚᱴᱟ ᱥᱚᱝᱥᱟᱨ ᱨᱮᱱ ᱜᱩᱨᱩ ᱟᱵᱚ ᱵᱚ ᱵᱮᱱᱟᱣ ᱫᱟᱲᱮᱭᱟᱜᱼᱟ ᱟᱨ ᱚᱱᱟ ᱞᱟᱭᱤᱠ ᱦᱮᱱᱟᱜ ᱵᱚᱱᱟ ᱟᱵᱚ᱾ ᱟᱨ ᱫᱚᱥᱟᱨ ᱠᱟᱛᱷᱟ, ᱱᱚᱰᱮ ᱟᱵᱚ ᱦᱟᱨᱮᱠ ᱱᱩᱱᱟᱹᱜ ᱠᱤᱥᱟᱹᱬ ᱥᱚᱵᱫᱚ ᱠᱟᱱᱟ, ᱟᱵᱚ ᱴᱷᱮᱱ ᱦᱟᱨᱮᱠ ᱣᱟᱨᱰ ᱨᱮ ᱥᱮᱱᱳᱱᱤᱢ, ᱮᱱᱴᱳᱱᱤᱢ ᱢᱮᱱᱟᱜᱼᱟ ᱟᱨ ᱚᱯᱳᱡᱤᱴ ᱣᱟᱨᱰ ᱢᱮᱱᱟᱜᱼᱟ᱾ ᱡᱮᱭᱥᱮ ᱪᱟᱞᱟᱜ ᱨᱮᱭᱟᱜ ᱨᱩᱣᱟᱹᱲᱚᱜ, ᱜᱩᱡᱩᱜ ᱨᱮᱭᱟᱜ ᱡᱩᱣᱟᱹᱫᱚᱜ, ᱫᱮᱡᱚᱜ ᱨᱮᱭᱟᱜ ᱯᱷᱮᱰᱚᱜ ᱫᱚ ᱥᱟᱹᱨᱤ ᱨᱮᱭᱟᱜ ᱩᱞᱴᱟᱹ ᱥᱚᱵᱫᱚ ᱫᱚ ᱮᱲᱮ᱾ ᱱᱤᱭᱟᱹ ᱥᱚᱝᱥᱟᱨ ᱨᱮ ᱮᱲᱮ ᱠᱷᱚᱱ ᱵᱟᱹᱲᱤᱡ ᱪᱤᱡᱽ ᱚᱠᱟ ᱨᱮᱦᱚᱸ ᱪᱮᱫ ᱜᱮ ᱵᱟᱹᱱᱩᱜᱼᱟ᱾ ᱠᱤ ᱡᱚᱛᱚᱣᱟᱜ ᱮᱲᱮ ᱜᱮ ᱢᱮᱱᱟᱜ ᱠᱷᱟᱡ, ᱮᱲᱮ ᱢᱮᱱ ᱞᱮᱠᱷᱟᱡ ᱫᱚ ᱪᱟᱵᱟᱭᱮᱱᱟ, ᱚᱸᱰᱮ ᱴᱨᱩᱛᱷ ᱵᱟᱹᱱᱩᱜᱼᱟ᱾ ᱵᱚᱞᱮ ᱯᱨᱚᱛᱤ 1 ᱥᱮᱠᱮᱱᱰ, ᱵᱚᱞᱮ 1% ᱦᱚᱸ ᱚᱸᱰᱮ ᱥᱟᱹᱨᱤ ᱵᱟᱹᱱᱩᱜᱼᱟ᱾ ᱮᱲᱮ ᱢᱤᱱᱥ ᱚᱞᱨᱮᱰᱤ ᱚᱸᱰᱮ ᱵᱚᱞᱮ ᱯᱷᱚᱞᱥ ᱜᱮ ᱢᱮᱱᱟᱜᱼᱟ, ᱚᱸᱰᱮ ᱜᱩᱧᱡᱟᱭᱤᱥ ᱵᱟᱹᱱᱩᱜᱼᱟ ᱥᱟᱹᱨᱤ ᱨᱮᱭᱟᱜ 1% ᱦᱚᱸ᱾ ᱟᱨ ᱥᱟᱹᱨᱤ ᱢᱤᱱᱥ ᱚᱸᱰᱮ 1% ᱦᱚᱸ ᱜᱩᱧᱡᱟᱭᱤᱥ ᱵᱟᱹᱱᱩᱜᱼᱟ ᱮᱲᱮ ᱨᱮᱭᱟᱜ, ᱚᱱᱠᱟᱱ ᱥᱚᱵᱫᱚ ᱠᱟᱱᱟ ᱱᱤᱭᱟᱹ᱾ ᱟᱨ ᱚᱱᱟ ᱥᱟᱹᱨᱤ ᱨᱮᱭᱟᱜ ᱚᱯᱳᱡᱤᱴ ᱮᱲᱮ, ᱚᱱᱟ ᱟᱵᱚ ᱴᱷᱮᱡ ᱜᱮ ᱢᱮᱱᱟᱜᱼᱟ᱾ ᱟᱨ ᱡᱟᱦᱟᱸᱭ ᱵᱚ ᱠᱩᱞᱤ ᱠᱚᱣᱟ, ᱱᱤᱛᱚᱜ ᱠᱚ ᱢᱟᱨᱠᱮᱴᱤᱝ ᱫᱟ, ᱤᱧᱟᱹᱜ ᱫᱷᱚᱨᱢᱚ ᱥᱟᱨᱱᱟ ᱠᱟᱱᱟ, ᱥᱟᱨᱱᱟ ᱨᱮᱭᱟᱜ ᱢᱤᱱᱤᱝ ᱪᱮᱫ ᱟᱨ ᱥᱟᱨᱱᱟ ᱨᱮᱭᱟᱜ ᱚᱯᱳᱡᱤᱴ ᱪᱮᱫ? ᱩᱱᱠᱩ ᱠᱩᱞᱤ ᱠᱚᱯᱮ᱾ ᱥᱟᱨᱱᱟ ᱟᱵᱚᱣᱟᱜ ᱥᱚᱵᱫᱚᱠᱳᱥ ᱨᱮ, ᱤᱧ ᱦᱚᱸ, ᱤᱧ ᱢᱤᱫᱴᱮᱡ ᱥᱳᱥᱟᱞ ᱣᱟᱨᱠᱟᱨ, ᱤᱧ ᱨᱤᱥᱟᱨᱪ ᱫᱟ, ᱟᱹᱰᱤ ᱟᱭᱢᱟ ᱥᱚᱢᱟᱡᱽ ᱨᱮ ᱚᱱᱠᱟᱱ ᱚᱲᱟᱜ ᱨᱤᱧ ᱡᱟᱱᱟᱢ ᱠᱟᱱᱟ, ᱤᱧ ᱦᱚᱸ ᱟᱹᱰᱤ ᱟᱭᱢᱟ ᱦᱟᱲᱟᱢᱵᱟ ᱯᱟᱞᱟ ᱠᱷᱚᱡ ᱜᱮ ᱤᱧ ᱨᱤᱥᱟᱨᱪ ᱫᱟᱠᱚ, ᱟᱹᱰᱤ ᱥᱚᱢᱟᱡᱽ ᱨᱮᱱ ᱯᱨᱚᱛᱤᱥᱴᱷᱤᱛ ᱚᱲᱟᱜ ᱨᱮᱱ ᱜᱤᱫᱽᱨᱟᱹ ᱠᱟᱹᱱᱟᱹᱧ, ᱚᱱᱟᱛᱮᱧ ᱵᱟᱰᱟᱭᱟ᱾ ᱞᱮᱠᱤᱱ ᱥᱟᱨᱱᱟ ᱥᱚᱵᱫᱚ ᱤᱧᱟᱹᱜ ᱚᱠᱟᱴᱷᱮᱡ ᱵᱚᱸᱜᱟ ᱵᱩᱨᱩ, ᱯᱩᱡᱟᱹ ᱯᱟᱴ, ᱮᱱᱮᱡ ᱥᱮᱨᱮᱧ, ᱨᱟᱹᱥᱠᱟᱹ ᱨᱮ ᱚᱠᱟ ᱴᱷᱮᱡ ᱦᱚᱸ ᱯᱨᱚᱭᱳᱜᱽ ᱵᱟᱞᱮ ᱟᱸᱡᱚᱢ ᱟᱠᱟᱫᱼᱟ᱾ ᱞᱮᱠᱤᱱ ᱡᱩᱫᱤ ᱩᱱᱤ ᱟᱸᱡᱚᱢ ᱠᱟᱜ ᱠᱷᱟᱡ ᱫᱚ ᱚᱱᱟ ᱨᱮᱭᱟᱜ ᱢᱤᱱᱤᱝ ᱤᱧ ᱵᱟᱰᱟᱭ ᱠᱮᱭᱟ, ᱟᱨ ᱡᱩᱫᱤ ᱚᱱᱟ ᱨᱮᱭᱟᱜ ᱢᱤᱱᱤᱝ ᱤᱧ ᱵᱟᱰᱟᱭ ᱠᱷᱟᱡ ᱫᱚ ᱚᱯᱳᱡᱤᱴ ᱣᱟᱨᱰ ᱦᱚᱸᱧ ᱥᱮᱸᱫᱽᱨᱟ ᱠᱮᱭᱟ᱾ ᱞᱮᱠᱤᱱ ᱚᱱᱟ ᱟᱢᱟᱜ ᱣᱟᱨᱰ ᱜᱮ ᱵᱟᱝ ᱠᱟᱱᱟ, ᱟᱢᱟᱜ ᱥᱚᱵᱷᱭᱚᱛᱟ ᱥᱚᱝᱥᱠᱨᱤᱛᱤ ᱨᱮ ᱟᱢᱟᱜ ᱪᱮᱫ ᱨᱮᱜᱮ ᱵᱟᱹᱱᱩᱜᱼᱟ᱾ ᱚᱱᱟ ᱤᱭᱟᱹᱛᱮ ᱱᱤᱭᱟᱹ ᱫᱚ ᱢᱤᱫᱴᱮᱡ ᱢᱟᱨᱠᱮᱴᱤᱝ ᱣᱟᱨᱰ ᱠᱟᱱᱟ᱾ ᱚᱱᱟ ᱠᱚ ᱟᱵᱚ ᱞᱟᱹᱜᱤᱫ ᱫᱚ ᱱᱤᱭᱟᱹ ᱫᱷᱳᱠᱟ ᱠᱟᱱᱟ, ᱱᱤᱭᱟᱹ ᱠᱚ ᱥᱚᱵᱫᱚ ᱨᱮ ᱵᱟᱝ ᱞᱟᱦᱟᱜ ᱦᱩᱭᱩᱜᱼᱟ, ᱢᱚᱛᱞᱚᱵ ᱵᱟᱝ ᱯᱟᱹᱛᱭᱟᱹᱣ ᱦᱩᱭᱩᱜᱼᱟ᱾ Thank you very much. Visits again. Do support with your valuable opinion, like and subscribe. ᱟᱨ ᱯᱩᱵ ᱠᱷᱚᱱ, ᱯᱚᱥᱪᱤᱢ ᱠᱷᱚᱱ, ᱩᱛᱛᱚᱨ ᱠᱷᱚᱱ, ᱫᱚᱠᱠᱷᱤᱱ ᱠᱷᱚᱱ ᱦᱮᱡ ᱟᱠᱟᱱ ᱢᱟᱹᱡᱷᱤ ᱵᱟᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱨᱮᱱ ᱛᱟᱞᱟ ᱯᱷᱟᱹᱛᱞᱟᱹ ᱠᱟᱯᱟᱞ ᱠᱟᱹᱢᱤᱱ ᱢᱟᱱ ᱦᱚᱯᱚᱱ ᱠᱚ, ᱦᱚᱯᱚᱱ ᱠᱚ, ᱡᱟᱦᱟᱸᱭ ᱛᱮᱦᱮᱧ ᱵᱚᱱ ᱥᱮᱞᱮᱫ ᱟᱠᱟᱱ ᱟᱯᱮ ᱥᱟᱱᱟᱢ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱦᱴᱟ ᱠᱷᱚᱱ ᱢᱟᱱᱚᱛ ᱡᱚᱦᱟᱨ᱾ ᱟᱵᱚ ᱵᱚᱱ ᱵᱟᱰᱟᱭᱟ, ᱵᱟᱝ ᱵᱟᱰᱟᱭ ᱨᱮᱭᱟᱜ ᱫᱚᱨᱠᱟᱨᱚᱜ ᱠᱟᱱᱟ, ᱚᱱᱟ ᱫᱚ ᱱᱚᱣᱟ, ᱫᱤᱱᱟᱹᱢ ᱫᱤᱱ ᱪᱮᱫ ᱵᱚᱱ ᱡᱚᱢ ᱮᱫᱟ ᱥᱮ ᱪᱮᱫ ᱵᱚᱱ ᱵᱮᱣᱦᱟᱨ ᱮᱫᱟ, ᱡᱚᱛᱚ ᱠᱷᱚᱱ ᱫᱟᱢᱟᱜ ᱮᱠ ᱦᱮᱵᱤ ᱦᱩᱭᱩᱜ ᱠᱟᱱᱟ᱾ ᱠᱟᱹᱴᱤᱡ ᱡᱩᱫᱤ ᱪᱮᱭᱟᱨ ᱨᱮ ᱢᱮᱞᱟᱱᱠᱤ ᱢᱟᱹᱪᱤ ᱨᱮ ᱡᱟᱦᱟᱸᱭ ᱠᱚ ᱢᱮᱱᱟᱜ ᱠᱚ, ᱥᱟᱢᱟᱝ ᱨᱮ ᱡᱟᱦᱟᱸᱭ ᱠᱚ ᱢᱮᱱᱟᱜ ᱯᱮ, ᱡᱩᱫᱤ ᱯᱮ ᱢᱮᱱᱟ ᱪᱮᱫ ᱵᱚᱱ ᱵᱮᱣᱦᱟᱨ ᱮᱫᱟ ᱫᱤᱱᱟᱹᱢ ᱫᱤᱱ, ᱡᱟᱦᱟᱸ ᱠᱷᱚᱱ ᱡᱚᱛᱚ ᱠᱷᱚᱱ ᱫᱟᱢᱟᱜ, ᱵᱟᱵᱚᱱ ᱵᱮᱣᱦᱟᱨ ᱞᱮᱠᱷᱟᱱ ᱵᱚᱱ ᱜᱚᱡᱚᱜᱼᱟ᱾ ᱛᱤ ᱛᱩᱞ ᱠᱟᱛᱮ ᱡᱟᱦᱟᱸᱭ ᱡᱩᱫᱤ ᱵᱚᱱ ᱞᱟᱹᱭᱟ, ᱛᱟᱦᱚᱞᱮ ᱵᱷᱟᱞᱤ ᱠᱚᱜᱼᱟ᱾ ᱢᱤᱫ ᱦᱚᱲ ᱜᱟᱱ ᱜᱟᱞᱢᱟᱨᱟᱣ ᱟᱛᱨᱮ ᱨᱮ ᱜᱚᱲᱚ ᱟᱹᱧ ᱞᱮᱠᱟ, ᱚᱠᱥᱤᱡᱮᱱ᱾ ᱚᱠᱥᱤᱡᱮᱱ, ᱚᱠᱥᱤᱡᱮᱱ ᱨᱮᱭᱟᱜ ᱵᱟᱡᱟᱨ ᱫᱚᱨ ᱡᱟᱦᱟᱸᱭ ᱵᱚᱱ ᱵᱟᱰᱟᱭ ᱠᱷᱟᱱ, ᱱᱤᱛᱚᱜ 1 ᱠᱮᱡᱤ ᱚᱠᱥᱤᱡᱮᱱ ᱨᱮᱭᱟᱜ ᱫᱟᱢ 625 ᱠᱷᱚᱱ 650᱾ ᱫᱤᱱᱟᱹᱢ ᱫᱤᱱ 2 ᱠᱮᱡᱤ ᱠᱷᱚᱱ ᱪᱮᱛᱟᱱ ᱚᱠᱥᱤᱡᱮᱱ ᱟᱵᱚ ᱡᱟᱦᱟᱸ ᱵᱚᱭᱚᱥ ᱨᱮ ᱱᱚᱰᱮ ᱵᱚᱱ ᱫᱩᱲᱩᱵ ᱟᱠᱟᱱᱟ, ᱟᱵᱚ ᱦᱚᱲᱟᱜ ᱫᱚᱨᱠᱟᱨ᱾ ᱱᱚᱣᱟ ᱦᱤᱥᱟᱹᱵ ᱠᱟᱛᱮ ᱧᱮᱞ ᱟᱠᱟᱱᱟ, ᱟᱵᱚ ᱡᱩᱫᱤ 80 ᱵᱚᱪᱷᱚᱨ ᱵᱚᱱ ᱵᱟᱧᱪᱟᱜᱼᱟ, ᱮᱱᱰᱨᱚᱭᱮᱰ ᱥᱮᱴ ᱡᱚᱛᱚ ᱦᱚᱲᱟᱜ ᱜᱮ ᱢᱮᱱᱟᱜᱼᱟ, ᱚᱝᱠᱚ ᱞᱮᱠᱷᱟᱱ ᱱᱤᱛᱚᱜ ᱜᱮᱵᱚᱱ ᱞᱟᱹᱭ ᱫᱟᱲᱮᱭᱟᱜᱼᱟ, 47 ᱠᱳᱴᱤ 50 ᱞᱟᱠᱷ ᱪᱮᱛᱟᱱ ᱨᱮ ᱟᱵᱚ ᱡᱤᱵᱚᱱ ᱵᱷᱳᱨ ᱛᱮᱵᱚᱱ ᱠᱷᱚᱨᱚᱪᱟ᱾ ᱯᱨᱤᱛᱷᱤᱵᱤ ᱨᱮᱭᱟᱜ ᱱᱩᱱ ᱢᱟᱨᱟᱝ ᱥᱚᱢᱯᱚᱫ ᱦᱚᱛᱮᱡ ᱛᱮᱜᱮ ᱟᱵᱚ ᱵᱟᱧᱪᱟᱣ ᱢᱮᱱᱟᱜ ᱵᱚᱱᱟ, ᱥᱟᱱᱟᱢ ᱡᱤᱵᱽᱼᱡᱤᱭᱟᱹᱞᱤ ᱵᱟᱧᱪᱟᱣ ᱢᱮᱱᱟᱜ ᱠᱚᱣᱟ᱾ ᱟᱨ ᱱᱚᱣᱟ ᱫᱚ ᱦᱤᱡᱩᱜᱼᱟ ᱚᱠᱟ ᱠᱷᱚᱱ? ᱫᱟᱨᱮ ᱠᱷᱚᱱ᱾ ᱵᱳᱭᱜᱟᱱᱤᱠ ᱟᱪᱟᱨᱡᱚ ᱡᱚᱜᱚᱫᱤᱥ ᱪᱚᱱᱫᱨᱚ ᱵᱚᱥᱩ ᱛᱤᱥᱮ ᱟᱵᱤᱥᱠᱟᱨ ᱞᱟᱜᱼᱟ ᱫᱟᱨᱮ ᱨᱮᱭᱟᱜ ᱡᱤᱣᱤ ᱢᱮᱱᱟᱜᱼᱟ? ᱚᱱᱟ ᱠᱷᱚᱱ ᱛᱤᱱᱟᱹᱜ ᱢᱟᱲᱟᱝ ᱨᱮ ᱪᱚᱝ ᱟᱵᱚᱨᱮᱱ ᱟᱹᱜᱤᱞ ᱦᱟᱯᱲᱟᱢ ᱠᱚ ᱫᱟᱨᱮ ᱨᱮᱭᱟᱜ ᱡᱤᱣᱤ ᱢᱮᱱᱟᱜᱼᱟ, ᱱᱚᱣᱟ ᱠᱚ ᱟᱹᱭᱠᱟᱹᱣ ᱞᱟᱜᱼᱟ, ᱵᱩᱡᱽ ᱞᱟᱜᱼᱟ, ᱱᱚᱣᱟ ᱞᱮᱠᱟᱛᱮ ᱵᱚᱸᱜᱟ ᱵᱩᱨᱩ ᱫᱟᱨᱮ ᱨᱮᱠᱚ ᱵᱚᱸᱜᱟ ᱵᱩᱨᱩ ᱟᱠᱟᱱᱟ᱾ ᱛᱟᱦᱞᱮ ᱱᱤᱛᱚᱜ ᱵᱤᱥᱥᱚ ᱨᱮ ᱢᱚᱥᱡᱤᱫ, ᱜᱤᱨᱡᱟ, ᱢᱚᱱᱫᱤᱨ ᱫᱷᱚᱝᱥᱚ ᱜᱤᱰᱤ ᱡᱩᱫᱤ ᱦᱩᱭᱩᱜᱼᱟ, ᱯᱨᱤᱛᱷᱤᱵᱤ ᱨᱮᱭᱟᱜ ᱪᱮᱫ ᱜᱮ ᱵᱟᱝ ᱪᱤᱠᱟᱹᱜᱼᱟ᱾ ᱥᱟᱱᱛᱟᱲ ᱦᱚᱲᱟᱜ ᱢᱮᱱᱫᱚ ᱛᱟᱢᱟᱢ ᱟᱹᱫᱤᱵᱟᱹᱥᱤ ᱠᱚᱣᱟᱜ ᱫᱷᱚᱨᱚᱢ, ᱫᱷᱚᱨᱚᱢ ᱜᱟᱲ, ᱡᱟᱦᱮᱨ ᱛᱷᱟᱱ ᱡᱩᱫᱤ ᱛᱮᱦᱮᱧ ᱫᱷᱚᱝᱥᱚ ᱦᱩᱭᱩᱜᱼᱟ, ᱥᱚᱸᱜᱮ ᱥᱚᱸᱜᱮ ᱯᱨᱤᱛᱷᱤᱵᱤ ᱨᱮ ᱯᱨᱚᱛᱤᱠᱨᱤᱭᱟ ᱦᱩᱭᱩᱜᱼᱟ᱾ ᱱᱚᱣᱟ ᱞᱮᱠᱟᱛᱮ ᱟᱵᱚ ᱫᱚ ᱢᱤᱫᱴᱤᱡ ᱡᱟᱦᱟᱸ ᱫᱷᱚᱨᱚᱢ ᱨᱮᱱ ᱦᱚᱲ ᱠᱟᱱᱟ ᱵᱚᱱ, ᱥᱟᱹᱣᱯᱟᱹᱨᱤ ᱡᱚᱝ ᱞᱮᱠᱟᱱᱟᱜ ᱠᱟᱛᱷᱟ ᱠᱟᱱ ᱛᱟᱵᱚᱱᱟ᱾ ᱟᱵᱚᱛᱮ ᱟᱵᱚᱣᱟᱜ ᱫᱟᱢ ᱵᱟᱵᱚᱱ ᱞᱟᱹᱭᱟ, ᱵᱟᱵᱚᱱ ᱯᱨᱚᱪᱟᱨᱟ᱾ ᱟᱵᱚᱣᱟᱜ ᱦᱚᱸᱜᱼᱚ ᱱᱚᱣᱟ ᱫᱩᱨᱵᱚᱞᱚᱛᱟ ᱛᱮᱦᱮᱧ ᱪᱟᱵᱟᱭ ᱦᱩᱭᱩᱜᱼᱟ᱾ ᱛᱮᱦᱮᱧ ᱟᱵᱚ ᱫᱚ ᱵᱚᱸᱜᱟ ᱦᱚᱯᱚᱱ, ᱡᱚᱛᱚ ᱦᱚᱲ ᱜᱮ ᱟᱵᱚ ᱵᱚᱱ ᱵᱚᱸᱜᱟᱭᱟ᱾ ᱡᱟᱦᱟᱸᱭ ᱠᱚ ᱢᱮᱱᱟᱜ ᱵᱚᱱ ᱞᱟᱛᱟᱨ ᱨᱮ ᱥᱮ ᱱᱚᱰᱮ ᱵᱚᱱ ᱫᱩᱲᱩᱵ ᱟᱠᱟᱱ, ᱚᱠᱚᱭ ᱜᱮ ᱵᱟᱵᱚᱱ ᱵᱚᱸᱜᱟᱭᱟ, ᱱᱚᱝᱠᱟᱱ ᱦᱚᱲ ᱫᱚᱵᱚᱱ ᱵᱟᱝ ᱠᱟᱱᱟ᱾ ᱟᱵᱚ ᱵᱚᱱ ᱜᱚᱡ ᱜᱩᱨ ᱞᱮᱱ ᱨᱮᱦᱚᱸ ᱵᱚᱱ ᱢᱮᱱᱟ, "ᱵᱚᱸᱜᱟ ᱛᱟᱞᱟᱭᱮᱱᱟᱭ᱾" ᱥᱟᱹᱨᱤ ᱫᱷᱚᱨᱚᱢ ᱨᱮᱭᱟᱜ ᱨᱮᱦᱮᱫ ᱫᱚ ᱦᱚᱸᱜᱼᱚ ᱱᱚᱰᱮ ᱜᱮ ᱢᱮᱱᱟᱜᱼᱟ᱾ ᱪᱟᱦᱮ ᱵᱤᱦᱟᱨ ᱠᱟᱱ, ᱵᱮᱝᱜᱚᱞ ᱠᱟᱱ, ᱟᱥᱟᱢ ᱠᱟᱱ, ᱱᱮᱯᱟᱞ ᱠᱟᱱ, ᱟᱨ ᱵᱷᱟᱨᱚᱛ ᱠᱟᱱ᱾ ᱟᱫᱚ ᱦᱚᱸᱜᱼᱚ ᱱᱚᱣᱟ ᱨᱮᱦᱮᱫ ᱞᱟᱹᱭ ᱯᱟᱥᱱᱟᱣ ᱨᱮ ᱟᱵᱚ ᱵᱚᱱ ᱧᱮᱞ ᱟᱠᱟᱫᱟ, ᱛᱟᱞᱮ ᱡᱚ ᱫᱚ ᱞᱟᱹᱴᱩ ᱞᱟᱹᱴᱩ ᱡᱟᱝ, ᱦᱮᱸᱥᱟᱜ ᱵᱟᱲᱮ ᱡᱟᱝ ᱫᱚ ᱠᱟᱹᱴᱤᱡ ᱠᱟᱹᱴᱤᱡ᱾ ᱚᱱᱟ ᱨᱮᱭᱟᱜ ᱰᱟᱹᱨ, ᱫᱟᱨᱮ ᱯᱟᱥᱱᱟᱣ ᱨᱮᱭᱟᱜ ᱫᱟᱲᱮ ᱛᱚᱯᱷᱟᱛ ᱜᱮᱭᱟ᱾ ᱟᱵᱚ ᱡᱮ ᱠᱚᱢ ᱜᱮ ᱦᱚᱲ ᱵᱚᱱ ᱡᱟᱣᱨᱟ ᱟᱠᱟᱱᱟ ᱛᱮᱦᱮᱧ, ᱟᱨ ᱡᱟᱦᱟᱸ ᱥᱟᱛᱟᱢ ᱟᱛᱮ ᱛᱮᱦᱮᱧ ᱵᱚᱱ ᱨᱚᱯᱚᱲ ᱠᱟᱱᱟ, ᱱᱚᱣᱟ ᱫᱚ ᱟᱹᱰᱤ ᱫᱟᱢᱟᱱᱟᱜ ᱠᱟᱱᱟ ᱮᱵᱚᱝ ᱱᱚᱣᱟ ᱫᱚ ᱟᱵᱚᱣᱟᱜ ᱡᱤᱭᱚᱱ ᱨᱮ ᱠᱷᱩᱵ ᱯᱨᱚᱭᱳᱡᱚᱱᱤᱭᱚ ᱮᱵᱚᱝ ᱯᱨᱟᱥᱚᱝᱜᱤᱠ ᱠᱟᱱᱟ᱾ ᱱᱚᱣᱟ ᱦᱚᱛᱮᱡ ᱛᱮ ᱛᱮᱦᱮᱧ ᱱᱚᱣᱟ ᱜᱟᱯᱟᱞᱢᱟᱨᱟᱣ ᱨᱮ ᱡᱟᱦᱟᱸᱭ ᱠᱚᱯᱮ ᱥᱮᱞᱮᱫ ᱟᱠᱟᱱᱟ, ᱥᱟᱱᱟᱢ ᱠᱚ ᱫᱚᱦᱲᱟ ᱜᱟᱨ ᱛᱤᱧ ᱡᱚᱦᱟᱨ ᱟᱯᱮ᱾ ᱟᱨ ᱥᱩᱵᱳᱫᱷ ᱛᱟᱭᱚᱢ ᱯᱚᱨᱮ ᱱᱮ ᱦᱚᱲ ᱵᱷᱟᱥᱚᱱ ᱫᱚ ᱠᱟᱹᱴᱤᱡ ᱚᱠᱟ ᱞᱮᱠᱟ ᱞᱟᱡᱟᱣ ᱞᱟᱡᱟᱣ ᱟᱹᱭᱠᱟᱹᱜᱼᱟ, ᱩᱱ ᱢᱟᱨᱟᱝ ᱦᱚᱲ ᱛᱟᱭᱚᱢ ᱱᱮ ᱦᱚᱲᱮᱢ ᱢᱮᱱᱟ᱾ ᱟᱫᱚ ᱮᱱᱛᱮ ᱨᱮᱦᱚᱸᱧ ᱢᱮᱱᱟ, ᱥᱟᱹᱨᱤ ᱫᱷᱚᱨᱚᱢ ᱨᱮᱭᱟᱜ ᱡᱟᱦᱟᱸ ᱵᱤᱱᱛᱤ ᱵᱟᱨᱛᱮ, ᱥᱟᱹᱨᱤ ᱫᱷᱚᱨᱚᱢ ᱨᱮᱭᱟᱜ ᱡᱟᱦᱟᱸ ᱩᱢᱩᱞ, ᱡᱟᱦᱟᱸ ᱥᱮᱨᱮᱧ ᱫᱩᱨᱟᱹᱝ ᱨᱮ ᱯᱟᱸᱡᱟ ᱠᱟᱛᱮ, ᱥᱟᱹᱨᱤ ᱞᱚ ᱨᱤᱞᱚ ᱡᱟ ᱜᱚᱸᱥᱟᱭ, ᱥᱟᱹᱨᱤ ᱞᱚ ᱨᱤᱞᱚ, ᱟᱵᱚ ᱥᱟᱹᱨᱤ ᱨᱮᱱ ᱵᱤᱥᱥᱟᱥᱤ, ᱥᱟᱹᱨᱤ ᱪᱮᱛᱟᱱ ᱡᱟᱦᱟᱸᱭᱟᱜ ᱯᱟᱹᱛᱭᱟᱹᱣ ᱢᱮᱱᱟᱜ ᱛᱟᱵᱚᱱ, ᱟᱵᱚ ᱡᱟᱦᱟᱸ ᱥᱟᱹᱨᱤ ᱫᱷᱚᱨᱚᱢ ᱠᱟᱛᱷᱟ ᱵᱚᱱ ᱢᱮᱱᱫᱟ, ᱚᱱᱟ ᱨᱮᱭᱟᱜ ᱨᱮᱦᱮᱫ ᱤᱧ ᱱᱚᱰᱮᱧ ᱢᱮᱱᱟ᱾ ᱫᱟᱹᱭ ᱛᱟᱠᱚ, ᱢᱟᱹᱭ ᱛᱟᱠᱚ, ᱡᱟᱦᱟᱸ ᱵᱚᱸᱜᱟ ᱥᱟᱸᱫᱮᱥ ᱠᱚ ᱟᱹᱜᱩᱭ ᱥᱮ ᱡᱟᱦᱟᱸ ᱵᱷᱤᱛᱤᱨ ᱨᱮᱵᱚᱱ ᱪᱚᱰᱚᱨ, ᱵᱟᱹᱦᱩ ᱠᱚ ᱠᱤᱝᱵᱟ ᱡᱟᱶᱟᱭ ᱠᱚ ᱵᱷᱤᱛᱤᱨ ᱨᱮ ᱡᱟᱦᱟᱸᱭ ᱵᱚᱱ ᱵᱚᱸᱜᱟ ᱛᱟᱞᱟ ᱠᱚ, ᱡᱟᱦᱟᱸᱭ ᱵᱚᱱ ᱵᱚᱸᱜᱟᱭ, ᱪᱤᱞᱤ ᱵᱚᱱ ᱧᱩᱢ ᱟᱠᱚᱣᱟ? ᱢᱟᱨᱟᱝ ᱵᱩᱨᱩ ᱞᱟᱦᱟᱛᱮ, ᱛᱟᱨᱯᱚᱨᱮ ᱵᱟᱵᱟ ᱛᱟᱠᱚ ᱛᱷᱚᱠ, ᱫᱟᱫᱟ ᱦᱟᱲᱟᱢ, ᱜᱚᱲᱚᱢ ᱦᱟᱲᱟᱢ, ᱫᱟᱜ ᱫᱚᱲᱚᱢ ᱟᱠᱟᱱ ᱠᱷᱟᱱ ᱵᱟᱵᱟ, ᱚᱱᱠᱟ ᱜᱮ ᱜᱚᱜᱚ ᱛᱟᱠᱚ ᱛᱷᱚᱠ, ᱫᱤᱫᱤ ᱵᱩᱰᱷᱤ, ᱜᱚᱲᱚᱢ ᱵᱩᱰᱷᱤ, ᱛᱚᱣᱟ ᱫᱟᱨᱮ, ᱱᱩᱠᱩ ᱡᱟᱦᱟᱸᱭ ᱠᱚ ᱫᱟᱜ ᱫᱚᱲᱚᱢ ᱠᱚ, ᱟᱨ ᱵᱷᱟᱹᱭ ᱨᱮᱱ ᱵᱷᱟᱭᱟᱫ ᱨᱮᱱ, ᱱᱟᱹᱭ ᱯᱟᱨᱚᱢ ᱜᱟᱰᱟ ᱯᱟᱨᱚᱢ, ᱮᱛᱚᱢ ᱠᱚᱭᱮ ᱡᱟᱦᱟᱸᱭ ᱠᱚ ᱯᱩᱨᱩᱫᱷᱩᱞ ᱠᱚ ᱫᱟᱜ ᱫᱚᱲᱚᱢ ᱟᱠᱟᱱ, ᱱᱩᱠᱩ ᱵᱚᱱ ᱧᱩᱢ ᱠᱚᱣᱟ᱾ ᱟᱫᱚ ᱦᱚᱸᱜᱼᱚ ᱱᱚᱰᱮ ᱜᱮ ᱥᱟᱹᱨᱤ ᱫᱷᱚᱨᱚᱢ ᱨᱮᱭᱟᱜ ᱨᱮᱦᱮᱫ ᱫᱚ᱾ ᱫᱟᱫᱟ ᱦᱟᱲᱟᱢ ᱫᱤᱫᱤ ᱵᱩᱲᱦᱤ ᱵᱟᱹᱠᱤᱱ ᱛᱟᱦᱮᱸ ᱠᱟᱱ ᱠᱷᱟᱱ ᱤᱧ ᱨᱮᱱ ᱜᱚᱲᱚᱢ ᱵᱟᱵᱟᱭ ᱦᱮᱡ ᱠᱚᱜᱼᱟ᱾ ᱜᱚᱲᱚᱢ ᱦᱟᱲᱟᱢ ᱜᱚᱲᱚᱢ ᱵᱩᱰᱷᱤ ᱵᱟᱹᱠᱤᱱ ᱛᱟᱦᱮᱱ ᱠᱷᱟᱱ ᱫᱚ ᱤᱧ ᱵᱟᱵᱟ ᱵᱟᱭ ᱦᱮᱡ ᱠᱚᱜᱼᱟ᱾ ᱤᱧ ᱵᱟᱵᱟ ᱤᱧ ᱜᱚᱜᱚ ᱵᱟᱹᱠᱤᱱ ᱛᱟᱦᱮᱱ ᱠᱷᱟᱱ ᱤᱧ ᱵᱟᱹᱧ ᱦᱮᱡ ᱠᱚᱜᱼᱟ, ᱟᱢ ᱦᱚᱸ ᱵᱟᱢ ᱦᱮᱡ ᱠᱚᱜᱼᱟ᱾ ᱟᱨ ᱱᱩᱠᱩ ᱜᱮ ᱟᱵᱚ ᱵᱚᱱ ᱵᱚᱸᱜᱟ ᱵᱩᱨᱩ ᱟᱠᱚ ᱠᱟᱱᱟ᱾ ᱱᱚᱣᱟ ᱜᱮ ᱥᱟᱹᱨᱤ, ᱪᱤᱨᱚᱱᱛᱚᱱ ᱥᱚᱛᱭᱚ, ᱥᱟᱥᱥᱚᱛᱚ ᱥᱚᱛᱭᱚ᱾ ᱦᱚᱸᱜᱼᱚ ᱱᱚᱣᱟ ᱥᱟᱹᱨᱤ ᱨᱮᱭᱟᱜ ᱨᱮᱦᱮᱫ ᱫᱚ ᱦᱚᱸᱜᱼᱚ ᱱᱚᱰᱮ, ᱟᱨ ᱱᱚᱰᱮ ᱜᱮ ᱟᱵᱚᱣᱟᱜ ᱥᱟᱹᱨᱤ ᱫᱷᱚᱨᱚᱢ ᱨᱮᱭᱟᱜ ᱨᱮᱦᱮᱫ ᱢᱮᱱᱟᱜᱼᱟ᱾ ᱦᱚᱸᱜᱼᱚ ᱱᱚᱣᱟ ᱯᱨᱚᱪᱟᱨ ᱨᱮᱭᱟᱜ ᱫᱚᱨᱠᱟᱨ ᱢᱮᱱᱟᱜᱼᱟ᱾ ᱛᱮᱦᱮᱧ ᱡᱟᱦᱟᱸ ᱥᱟᱝᱵᱤᱫᱷᱟᱱᱤᱠ ᱵᱷᱟᱵᱽᱛᱮ ᱥᱩᱡᱳᱜᱽ ᱥᱩᱵᱤᱫᱷᱟ ᱵᱚᱱ ᱧᱟᱢ ᱮᱫᱟ, ᱚᱠᱟ ᱴᱷᱮᱱ ᱥᱟᱹᱨᱤ ᱫᱷᱚᱨᱚᱢ ᱥᱮ ᱫᱷᱚᱨᱚᱢ ᱠᱳᱰ ᱵᱟᱵᱚᱱ ᱧᱟᱢ ᱟᱠᱟᱫ ᱛᱮ ᱠᱤᱪᱷᱩ ᱵᱚᱱ ᱰᱤᱯᱨᱟᱭᱤᱵᱚᱜ ᱠᱟᱱᱟ ᱥᱮ ᱵᱚᱱ ᱯᱩᱪᱩᱡᱚᱜ ᱠᱟᱱᱟ, ᱚᱱᱟ ᱫᱚ ᱱᱚᱣᱟ, ᱟᱵᱚ ᱵᱚᱱ ᱧᱮᱞ ᱟᱠᱟᱫ ᱠᱚᱣᱟ ᱢᱟᱫᱽᱨᱟᱥᱟ ᱵᱳᱨᱰ ᱠᱚ ᱵᱮᱱᱟᱣ ᱠᱮᱫᱟ᱾ ᱟᱵᱚ ᱫᱮᱞᱟ ᱫᱤᱞᱤ ᱜᱮ ᱪᱮᱫᱟᱜ ᱢᱟᱫᱽᱨᱟᱥᱟ ᱵᱳᱨᱰ ᱠᱚ ᱧᱟᱢ ᱠᱮᱫᱟ ᱟᱨ ᱟᱵᱚ ᱫᱚ ᱪᱮᱫᱟᱜ ᱥᱟᱶᱛᱟᱞᱤ ᱥᱤᱠᱠᱷᱟ ᱵᱳᱨᱰ ᱵᱟᱵᱚᱱ ᱧᱟᱢ ᱮᱫᱟ? ᱩᱱᱠᱩ ᱫᱚᱠᱚ ᱧᱟᱢ ᱠᱮᱫᱟ ᱥᱚᱝᱠᱷᱟᱞᱚᱜᱷᱩ, ᱫᱷᱚᱨᱢᱤᱭᱚ ᱥᱚᱝᱠᱷᱟᱞᱚᱜᱷᱩ ᱢᱤᱫᱴᱤᱡ ᱥᱟᱝᱵᱤᱫᱷᱟᱱᱤᱠ ᱚᱫᱷᱤᱠᱟᱨ᱾ ᱟᱵᱚ ᱥᱟᱹᱨᱤ ᱨᱮᱱ ᱦᱚᱲ ᱫᱷᱚᱨᱢᱤᱭᱚ ᱥᱚᱝᱠᱷᱟᱞᱚᱜᱷᱩ ᱵᱟᱝ ᱠᱟᱱᱟ ᱵᱚᱱ᱾ ᱱᱚᱣᱟ ᱦᱚᱛᱮᱡ ᱛᱮ ᱡᱟᱦᱟᱸ ᱫᱚ ᱫᱷᱚᱨᱚᱢ ᱠᱳᱰ ᱥᱮ ᱠᱳᱰ ᱠᱚᱞᱚᱢ ᱥᱟᱝᱵᱤᱫᱷᱟᱱᱤᱠ ᱥᱤᱠᱨᱤᱛᱤ ᱵᱟᱹᱱᱩᱜ ᱛᱟᱵᱚᱱᱟ᱾ ᱱᱚᱣᱟ ᱵᱚᱱ ᱧᱟᱢ ᱞᱮᱠᱷᱟᱱ ᱟᱵᱚ ᱦᱚᱸ ᱥᱤᱠᱠᱷᱟ ᱵᱳᱨᱰ ᱟᱵᱚ ᱵᱚᱱ ᱵᱮᱱᱟᱣᱟ᱾ ᱟᱵᱚᱨᱮᱱ ᱦᱚᱲ ᱚᱠᱟ ᱞᱮᱠᱟ ᱠᱟᱛᱮ ᱟᱵᱚ ᱵᱚᱱ ᱦᱟᱛᱟᱣ ᱠᱚᱣᱟ, ᱚᱸᱰᱮ ᱫᱚ 6% ᱥᱮ 7% ᱛᱮ ᱟᱵᱚ ᱯᱩᱨᱚᱱ ᱫᱚ ᱵᱟᱝ ᱞᱟᱜᱟᱣ ᱵᱚᱱᱟ᱾ ᱟᱵᱚ ᱜᱮ 6% 7% ᱦᱚᱸᱵᱚᱱ ᱯᱮᱨᱮᱡᱟ ᱟᱨ ᱟᱵᱚ ᱜᱮ ᱵᱚᱱ ᱱᱤᱭᱳᱜᱽ ᱠᱚᱣᱟ, ᱨᱤᱠᱨᱩᱴᱢᱮᱱᱴ ᱨᱮᱭᱟᱜ ᱫᱟᱲᱮ ᱵᱚᱱ ᱧᱟᱢᱟ ᱡᱩᱫᱤ ᱫᱷᱚᱨᱚᱢ ᱠᱳᱰ ᱵᱚᱱ ᱥᱤᱠᱨᱤᱛᱤᱭᱟ᱾ ᱟᱨ ᱡᱩᱫᱤ ᱵᱟᱝ ᱛᱟᱦᱮᱱ, ᱡᱟᱦᱟᱸ ᱛᱤᱱᱟᱹᱜ ᱵᱚᱱ ᱫᱟᱹᱵᱤ, ᱚᱠᱚᱭ ᱜᱚᱵᱷᱢᱮᱱᱴ ᱜᱮ ᱚᱱᱟ ᱵᱟᱠᱚ ᱮᱢᱟ ᱵᱚᱱᱟ᱾ ᱦᱚᱸᱜᱼᱚ ᱱᱚᱣᱟ ᱥᱟᱹᱨᱤ ᱩᱛᱟᱹᱨ ᱠᱟᱛᱷᱟ ᱟᱸᱜᱚᱪ ᱞᱟᱜᱟᱜᱼᱟ᱾ ᱱᱚᱣᱟᱛᱮ 1954 ᱥᱟᱞ ᱨᱮ ᱟᱵᱚ ᱡᱟᱦᱟᱸ ᱥᱟᱶᱛᱟᱞᱤ ᱥᱯᱮᱥᱟᱞ ᱢᱮᱨᱮᱡᱽ ᱮᱠᱴ, ᱱᱚᱣᱟ ᱨᱮ ᱟᱵᱚᱣᱟᱜ ᱫᱷᱚᱨᱚᱢ ᱠᱚᱞᱚᱢ ᱫᱚ ᱢᱮᱱᱟᱜᱼᱟ ᱥᱟᱹᱨᱤ ᱫᱷᱚᱨᱚᱢ᱾ ᱱᱚᱣᱟ ᱨᱟᱪᱟᱜ ᱫᱟᱲᱮ ᱠᱟᱛᱮᱫ ᱜᱮ ᱟᱵᱚ ᱛᱤᱸᱜᱩ ᱩᱨᱤᱡ ᱨᱮᱭᱟᱜ ᱚᱠᱛᱚ ᱥᱮᱴᱮᱨ ᱟᱠᱟᱱᱟ᱾ ᱟᱵᱚᱨᱮᱱ ᱠᱤᱪᱷᱩ ᱠᱤᱪᱷᱩ ᱥᱟᱱᱛᱟᱲ ᱥᱟᱹᱨᱤ ᱪᱮᱛᱟᱱ ᱯᱟᱹᱛᱭᱟᱹᱣ ᱵᱟᱹᱱᱩᱜ ᱛᱟᱠᱚ, ᱩᱱᱠᱩ ᱞᱟᱹᱜᱤᱫ ᱫᱚ ᱱᱚᱣᱟ ᱠᱟᱛᱷᱟᱧ ᱢᱮᱱᱟ, ᱵᱮᱝᱜᱚᱞ ᱛᱷᱤᱝᱠᱥ ᱴᱩᱰᱮ, ᱥᱩᱵᱳᱫᱷ ᱫᱟ ᱵᱷᱟᱞᱤ ᱨᱚᱲᱟ, ᱢᱮᱱ ᱟᱠᱟᱫ ᱜᱮᱪᱚᱭ, ᱫᱚᱲᱦᱟᱭ ᱫᱟᱹᱧ, ᱤᱱᱰᱤᱭᱟ ᱛᱷᱤᱝᱠᱥ ᱴᱩᱢᱳᱨᱳ᱾ ᱵᱮᱝᱜᱚᱞ ᱥᱟᱱᱛᱟᱲ ᱛᱮᱦᱮᱧ ᱡᱟᱦᱟᱸ ᱵᱚᱱ ᱵᱷᱟᱵᱽᱱᱟᱜ ᱠᱟᱱᱟ, ᱚᱱᱟ ᱵᱷᱟᱵᱽᱱᱟ ᱫᱚ ᱵᱷᱟᱨᱚᱛ ᱨᱮᱱ ᱥᱟᱱᱛᱟᱲ ᱫᱚ ᱛᱟᱭᱚᱢ ᱛᱮᱠᱚ ᱵᱷᱟᱵᱽᱱᱟ᱾ ᱛᱮᱦᱮᱧ ᱡᱟᱦᱟᱸ ᱱᱚᱰᱮ ᱥᱟᱹᱨᱤ ᱫᱷᱚᱨᱚᱢ ᱨᱮᱭᱟᱜ ᱛᱮᱛᱮᱫ ᱥᱮ ᱛᱚᱛᱛᱚ ᱩᱢᱩᱞ ᱯᱟᱸᱡᱟ ᱠᱟᱛᱮᱫ ᱥᱟᱹᱨᱤ ᱫᱚ ᱟᱵᱚᱣᱟᱜ ᱠᱟᱱᱟ᱾ ᱥᱟᱨᱱᱟ ᱫᱚ ᱱᱮᱯᱟᱞ ᱨᱮᱱ ᱵᱟᱵᱟ ᱟᱹᱰᱤ ᱪᱮᱦᱨᱟᱭ ᱢᱮᱱᱮᱫ ᱛᱟᱦᱮᱱᱟ, ᱥᱟᱨᱱᱟ ᱫᱚ ᱟᱵᱚᱣᱟᱜ ᱵᱟᱝ ᱠᱟᱱᱟ᱾ ᱚᱱᱟ ᱣᱟᱨᱰ ᱥᱮ ᱟᱹᱲᱟᱹ, ᱚᱱᱟ ᱥᱚᱵᱫᱚ ᱜᱮ ᱥᱟᱱᱛᱟᱲᱤ ᱥᱚᱵᱫᱚ ᱵᱟᱝ ᱠᱟᱱᱟ᱾ ᱱᱚᱣᱟ ᱡᱳᱨ ᱥᱮ ᱢᱮᱱ ᱨᱮᱭᱟᱜ ᱫᱚᱨᱠᱟᱨ ᱠᱟᱱᱟ, ᱡᱟᱦᱟᱸᱭ ᱵᱷᱩᱞ ᱠᱟᱛᱮ ᱠᱚ ᱥᱟᱨᱱᱟᱜ ᱠᱟᱱᱟ᱾ ᱢᱤᱫᱴᱤᱡ ᱥᱮᱸᱫᱽᱨᱟ ᱨᱮ ᱦᱚᱸᱜᱼᱚᱭ ᱫᱤᱱ ᱥᱟᱠᱟᱢ ᱥᱟᱜᱮᱱᱚᱜ ᱠᱟᱱᱟ, ᱥᱮᱸᱫᱽᱨᱟ ᱠᱟᱨᱠᱟ ᱫᱤᱱ ᱦᱤᱡᱩᱜ ᱠᱟᱱᱟ, ᱞᱚᱵᱤᱨ ᱵᱟᱭᱥᱤ ᱡᱟᱦᱟᱸᱭ ᱠᱚ ᱪᱟᱞᱟᱜᱼᱟ, ᱵᱟᱵᱟ ᱛᱟᱠᱚ ᱥᱮ ᱥᱮᱸᱫᱽᱨᱟ ᱠᱚ ᱪᱟᱞᱟᱜᱼᱟ ᱟᱡᱚᱫᱤᱭᱟᱹ, ᱚᱸᱰᱮ ᱧᱮᱞ ᱟᱠᱟᱱᱟ ᱜᱚᱜᱚ ᱠᱚ ᱠᱤᱪᱷᱩ ᱱᱤᱭᱚᱢ ᱯᱟᱞᱚᱱ ᱨᱮᱠᱚ ᱛᱟᱦᱮᱱᱟ, ᱚᱱᱟ ᱫᱚ ᱱᱚᱝᱠᱟ, ᱡᱟᱦᱟᱸ ᱚᱲᱟᱜ ᱨᱮ ᱵᱟᱵᱟ ᱛᱟᱠᱚ ᱥᱮᱸᱫᱽᱨᱟ ᱠᱚ ᱪᱟᱞᱟᱜᱼᱟ ᱟᱡᱚᱫᱤᱭᱟᱹ, ᱯᱟᱹᱦᱤᱞ ᱫᱚ ᱢᱮᱲᱦᱮᱫ ᱥᱟᱠᱚᱢ ᱠᱚ ᱤᱫᱤᱭᱮᱫ ᱛᱟᱦᱮᱱᱟ, ᱱᱮᱛᱟᱨ ᱫᱚ ᱵᱟᱝ᱾ ᱡᱚᱛᱚ ᱫᱤᱱ ᱩᱱᱤ ᱵᱟᱵᱟ ᱚᱲᱟᱜ ᱨᱮ ᱟᱹᱣᱨᱤ ᱨᱩᱣᱟᱹᱲ ᱦᱤᱡᱩᱜ, ᱩᱱ ᱫᱷᱟᱹᱵᱤᱡ ᱚᱱᱟ ᱚᱲᱟᱜ ᱨᱮᱱ ᱜᱚᱜᱚ ᱦᱚᱲ ᱮᱴᱟᱜ ᱚᱲᱟᱜ ᱟᱡᱟᱨᱚᱜ ᱵᱟᱠᱚ ᱪᱟᱞᱟᱜᱼᱟ, ᱵᱟᱠᱚ ᱨᱚᱜ ᱪᱤᱨᱩᱱᱚᱜᱼᱟ, ᱵᱟᱠᱚ ᱥᱤᱸᱫᱩᱨᱚᱜᱼᱟ, ᱫᱷᱟᱨ ᱯᱟᱧᱪᱟ ᱮᱴᱟᱜ ᱦᱚᱲ ᱵᱟᱠᱚ ᱮᱢᱟ ᱠᱚᱣᱟ᱾ ᱟᱨ ᱥᱟᱨᱱᱟ ᱯᱚᱱᱛᱷᱤ ᱫᱚᱠᱚ ᱢᱮᱱ ᱮᱫᱟ, ᱫᱷᱚᱨᱚᱢ ᱥᱟᱨ ᱟᱪᱟᱨ ᱞᱮ ᱵᱤᱪᱟᱹᱨ ᱞᱮ 10 ᱵᱚᱪᱷᱚᱨ, 12 ᱵᱚᱪᱷᱚᱨ ᱵᱟᱝ, ᱜᱚᱴᱟ ᱵᱩᱴᱟᱹ ᱨᱮ ᱫᱷᱚᱨᱚᱢ ᱥᱟᱨ ᱠᱚ ᱛᱮᱨᱟᱝ ᱞᱟᱜᱼᱟ᱾ ᱚᱱᱟ ᱫᱷᱚᱨᱚᱢ ᱥᱟᱨ ᱜᱚᱜᱚ ᱦᱚᱲ ᱠᱚ ᱧᱟᱢ ᱞᱟᱜᱼᱟ, ᱢᱤᱫᱴᱤᱡ ᱫᱟᱨᱮ ᱨᱮ ᱵᱤᱫ ᱮᱱᱟ, ᱢᱮᱱ ᱠᱮᱫᱟ ᱠᱚ, "ᱦᱚᱸᱜᱼᱚᱭ ᱱᱟ ᱥᱟᱨᱱᱟ, ᱥᱟᱨᱱᱟ", ᱚᱱᱟ ᱦᱚᱛᱮᱡ ᱛᱮ ᱠᱟᱛᱷᱟᱡ ᱥᱟᱨᱱᱟ᱾ ᱚᱠᱟᱨᱮ ᱥᱮᱸᱫᱽᱨᱟ ᱨᱮᱭᱟᱜ ᱠᱟᱛᱷᱟ ᱨᱮ ᱱᱚᱰᱮ ᱵᱚᱱ ᱧᱮᱞ ᱮᱫᱟ, ᱟᱵᱚᱣᱟᱜ ᱫᱚᱨᱥᱚᱱᱮ ᱢᱮᱱ ᱮᱫᱟ, ᱵᱟᱵᱟ ᱦᱚᱲ ᱵᱟᱦᱨᱮ ᱵᱤᱪᱟᱹᱨ ᱟᱪᱟᱨ ᱠᱚ ᱥᱮᱱ ᱞᱮᱱᱠᱷᱟᱱ ᱚᱱᱟ ᱚᱲᱟᱜ ᱨᱮᱱ, ᱥᱮ ᱥᱮᱸᱫᱽᱨᱟ ᱠᱚ ᱥᱮᱱ ᱞᱮᱱᱠᱷᱟᱱ ᱚᱱᱟ ᱚᱲᱟᱜ ᱨᱮᱱ ᱜᱚᱜᱚ ᱦᱚᱲ ᱟᱡᱟᱨᱚᱜ ᱵᱟᱠᱚ ᱪᱟᱞᱟᱜᱼᱟ᱾ ᱟᱨ ᱫᱷᱚᱨᱚᱢ ᱟᱪᱟᱨ ᱵᱤᱪᱟᱹᱨ ᱮᱫᱟ ᱠᱚ, ᱪᱮᱫ ᱞᱮᱠᱟᱱ ᱜᱚᱜᱚ ᱦᱚᱲ, ᱩᱱᱠᱩ ᱵᱟᱵᱟ ᱦᱚᱲ ᱥᱩᱨ ᱨᱮ ᱥᱟᱠᱟᱢ ᱦᱮᱡ ᱥᱮ ᱡᱚ ᱵᱤᱞᱤ ᱥᱮᱸᱫᱽᱨᱟ ᱠᱚ ᱥᱮᱱ ᱞᱮᱱᱟ᱾ ᱱᱚᱣᱟ ᱫᱚ ᱢᱤᱛᱷᱭᱟ ᱢᱤᱫᱴᱤᱡ ᱜᱟᱜ ᱜᱟᱵᱟᱱ, ᱟᱠᱚ ᱢᱚᱱ ᱠᱷᱩᱥᱤ ᱠᱚ ᱵᱮᱱᱟᱣ ᱮᱫᱟ᱾ ᱥᱟᱱᱛᱟᱲᱤ ᱯᱷᱚᱨᱢᱩᱞᱟ ᱨᱮᱭᱟᱜ, ᱥᱟᱶᱛᱟᱞᱤ ᱫᱚᱨᱥᱚᱱ ᱨᱮᱭᱟᱜ ᱥᱟᱨᱱᱟ ᱫᱚ ᱵᱟᱝ ᱠᱟᱱ ᱜᱮᱭᱟ᱾ ᱡᱟᱦᱟᱸᱭ ᱠᱚ ᱱᱤᱛ ᱯᱚᱨᱡᱚᱱᱛᱚ ᱥᱟᱨᱱᱟ ᱥᱟᱨᱱᱟ ᱯᱮ ᱚᱞᱮᱫ ᱛᱟᱵᱚᱱᱟ, ᱟᱵᱚᱨᱮᱱ ᱯᱮᱲᱟ ᱠᱚ ᱵᱟ ᱟᱯᱩᱧ ᱠᱚ ᱮᱸᱜᱟᱧ ᱠᱚᱧ ᱱᱮᱦᱚᱨ ᱟᱯᱮᱭᱟ, ᱫᱟᱭᱟ ᱠᱟᱛᱮ ᱩᱱᱠᱩ ᱥᱟᱞᱟᱜ ᱥᱚᱨᱟᱥᱚᱨᱤ ᱰᱤᱵᱮᱴ ᱨᱮ ᱛᱩᱞᱟᱹ ᱯᱟᱹᱭᱞᱟᱹ ᱨᱮ ᱟᱵᱚ ᱵᱚᱱ ᱛᱩᱞᱟᱹ ᱡᱚᱠᱷᱟᱭ ᱢᱟ, ᱜᱟᱞᱢᱟᱨᱟᱣ ᱢᱟ᱾ ᱥᱟᱱᱛᱟᱲᱤ ᱥᱚᱵᱫᱚ ᱫᱚ ᱥᱟᱝᱵᱤᱫᱷᱟᱱᱤᱠ ᱥᱤᱠᱨᱤᱛᱚ ᱥᱚᱵᱫᱚ ᱠᱟᱱᱟ᱾ ᱨᱚᱲ ᱵᱟᱠᱷᱮᱲ ᱵᱟᱝᱞᱟ ᱛᱮ ᱵᱟᱹᱱᱩᱜᱼᱟ, ᱥᱚᱝᱥᱠᱨᱤᱛ ᱛᱮ ᱢᱮᱱᱟᱜᱼᱟ, ᱟᱨ ᱢᱮᱱᱟᱜᱼᱟ ᱥᱟᱱᱛᱟᱲ ᱛᱮ᱾ ᱛᱟᱦᱞᱮ ᱥᱟᱱᱛᱟᱲᱤ ᱥᱚᱵᱫᱚ ᱟᱵᱚᱣᱟᱜ ᱱᱩᱱᱟᱹᱜ ᱢᱟᱨᱟᱝᱟ, ᱛᱮᱦᱮᱧ ᱟᱵᱚ ᱵᱚᱸᱜᱟ ᱵᱩᱨᱩ ᱫᱮᱵᱟ ᱥᱮᱵᱟ ᱨᱮᱫᱚ ᱟᱵᱚᱣᱟᱜ ᱠᱟᱛᱷᱟ ᱵᱟᱵᱚᱱ ᱢᱮᱱᱟ, ᱱᱚᱣᱟ ᱫᱚ ᱥᱟᱱᱛᱟᱲᱤ ᱵᱷᱟᱥᱟ ᱚᱯᱚᱢᱟᱱ ᱜᱮ ᱦᱩᱭᱩᱜ ᱠᱟᱱᱟ᱾ ᱵᱚᱲᱚ ᱫᱩᱠ ᱨᱮᱭᱟᱜ ᱠᱟᱛᱷᱟ, ᱠᱩᱲᱢᱤ ᱟᱱᱫᱳᱞᱚᱱ ᱪᱟᱞᱟᱜ ᱠᱟᱱᱟ, ᱡᱟᱦᱟᱸᱭ ᱯᱮᱯᱟᱨ ᱠᱚ ᱮᱱᱰᱨᱚᱭᱮᱰ ᱥᱮᱴ ᱠᱚᱨᱮ ᱠᱚ ᱯᱷᱩᱞᱳᱭᱮᱫᱟ, ᱩᱱᱠᱩ ᱯᱮᱭᱟ ᱫᱟᱹᱵᱤ ᱠᱚ ᱫᱚᱦᱚ ᱟᱠᱟᱫᱟ᱾ ᱯᱮᱭᱟ ᱫᱟᱹᱵᱤ ᱵᱷᱤᱛᱤᱨ ᱨᱮ 3 ᱱᱚᱢᱵᱚᱨ ᱫᱟᱹᱵᱤ ᱫᱚ ᱦᱩᱭᱩᱜ ᱠᱟᱱ ᱛᱟᱠᱚᱣᱟ ᱥᱟᱨᱱᱟ ᱫᱷᱚᱨᱚᱢ ᱠᱳᱰ ᱥᱟᱝᱵᱤᱫᱷᱟᱱᱤᱠ ᱥᱤᱠᱨᱤᱛᱤ ᱫᱤᱛᱮ ᱦᱚᱵᱮ᱾ ᱥᱟᱨᱱᱟ ᱡᱩᱫᱤ ᱵᱚᱱ ᱵᱷᱟᱭᱟᱛ ᱠᱮᱫ ᱠᱚᱣᱟ ᱫᱷᱚᱨᱚᱢ ᱠᱳᱰ ᱨᱮ, ᱟᱨ ᱚᱠᱟ ᱢᱚᱪᱟ ᱛᱮᱫᱚ ᱵᱚᱱ ᱢᱮᱱᱟ ᱱᱩᱠᱩ ᱫᱚ ᱟᱹᱫᱤᱵᱟᱹᱥᱤ ᱵᱟᱝ ᱠᱟᱱᱟ ᱠᱚ᱾ ᱦᱚᱸᱜᱼᱚ ᱱᱚᱰᱮ ᱵᱷᱟᱵᱽᱱᱟ ᱨᱮᱭᱟᱜ ᱢᱮᱱᱟᱜᱼᱟ᱾ ᱤᱧ ᱱᱚᱰᱮ ᱯᱩᱞᱤᱥ ᱯᱨᱚᱥᱟᱥᱚᱱ ᱠᱷᱚᱱ ᱯᱨᱚᱥᱟᱥᱚᱱᱤᱠ ᱯᱚᱨᱡᱟᱭ ᱨᱮ ᱵᱟᱨ ᱵᱟᱨ ᱢᱮᱱ ᱦᱩᱭ ᱠᱟᱱᱟ, ᱡᱟᱦᱟᱸᱭ ᱠᱚ ᱛᱮᱦᱮᱧ ᱠᱚ ᱫᱷᱚᱨᱱᱟᱭᱮᱫᱟ, ᱡᱟᱦᱟᱸᱭ ᱨᱮᱞ ᱠᱚ ᱮᱥᱮᱫ ᱮᱫᱟ, ᱦᱚᱨ ᱠᱚ ᱮᱥᱮᱫ ᱮᱫᱟ, ᱱᱩᱠᱩ ᱠᱚᱣᱟᱜ ᱞᱟᱦᱟ ᱥᱮᱱᱥᱟᱥ ᱨᱮᱭᱟᱜ ᱱᱚᱛᱷᱤ ᱧᱮᱞ ᱦᱩᱭᱩᱜ ᱢᱟ᱾ ᱥᱟᱨᱱᱟ ᱠᱚ ᱚᱞ ᱞᱮᱫᱟ ᱥᱮ ᱥᱟᱹᱨᱤ ᱠᱚ ᱚᱞ ᱠᱟᱫᱟ? ᱩᱱᱠᱩ ᱚᱲᱟᱜ ᱨᱮ ᱥᱟᱹᱨᱤ ᱠᱚ ᱚᱞ ᱠᱟᱫᱟ ᱥᱮ ᱦᱤᱱᱫᱩ ᱠᱚ ᱚᱞ ᱠᱟᱫᱟ? ᱩᱱᱠᱩ ᱫᱚ ᱥᱟᱹᱨᱤ ᱦᱚᱸ ᱵᱟᱠᱚ ᱚᱞ ᱠᱟᱫᱟ, ᱥᱟᱨᱱᱟ ᱦᱚᱸ ᱵᱟᱠᱚ ᱚᱞ ᱠᱟᱫᱟ᱾ ᱡᱟᱦᱟᱸ ᱛᱤᱱᱟᱹᱜ ᱨᱮᱞ ᱠᱚ ᱮᱥᱮᱫ ᱮᱫᱟ, ᱱᱩᱠᱩ ᱡᱚᱛᱚ ᱦᱤᱱᱫᱩ ᱠᱚ ᱚᱞ ᱠᱟᱫᱟ, ᱡᱚᱛᱚ ᱦᱤᱱᱫᱩ ᱫᱷᱚᱨᱢᱟᱵᱚᱞᱚᱢᱵᱤ ᱨᱮᱱ ᱦᱚᱲ᱾ ᱟᱹᱫᱤᱵᱟᱹᱥᱤ ᱠᱚ ᱥᱟᱞᱟᱜ ᱥᱟᱝᱵᱤᱫᱷᱟᱱᱤᱠ ᱥᱩᱡᱳᱜᱽ ᱥᱩᱵᱤᱫᱷᱟ ᱦᱟᱛᱟᱣ ᱞᱟᱹᱜᱤᱫ ᱜᱮ ᱱᱚᱝᱠᱟ ᱠᱚ ᱜᱟᱭᱟᱱ ᱮᱫᱟ᱾ ᱟᱨ ᱥᱟᱨᱱᱟ ᱥᱟᱨᱱᱟ ᱢᱮᱱ ᱠᱟᱛᱮ ᱱᱚᱣᱟ ᱥᱩᱡᱳᱜᱽ ᱟᱵᱚ ᱥᱟᱱᱛᱟᱲ ᱵᱚᱱ ᱮᱢᱟ ᱠᱚᱣᱟ, ᱱᱚᱣᱟ ᱫᱚ ᱢᱤᱫ ᱨᱚᱠᱚᱢ ᱢᱩᱨᱠᱷᱟᱢᱤ᱾ ᱱᱚᱰᱮ ᱟᱵᱚᱨᱮᱱ ᱯᱮᱲᱟ ᱯᱨᱚᱵᱷᱩ ᱡᱟᱦᱟᱸ ᱛᱤᱱᱟᱹᱜ ᱵᱟᱰᱟᱭᱟᱱ ᱠᱚ ᱢᱮᱱᱟᱜ ᱠᱚ, ᱚᱸᱰᱮ ᱠᱷᱚᱱ ᱛᱟᱹᱠᱤᱡ ᱨᱩᱣᱟᱹᱲ ᱨᱮᱭᱟᱜ ᱞᱟᱹᱠ ᱢᱮᱱᱟᱜ ᱛᱟᱵᱚᱱᱟ, ᱥᱟᱝᱜᱚᱴᱷᱚᱱᱤᱠ ᱵᱷᱟᱵᱽ ᱛᱮᱢᱟ ᱦᱮᱸᱜᱮ, ᱯᱮᱲᱟ ᱞᱮᱠᱟᱛᱮ ᱦᱚᱸ᱾ ᱱᱚᱣᱟ ᱫᱟᱭ ᱫᱚ ᱡᱚᱛᱚ ᱦᱚᱲᱟᱜ ᱢᱮᱱᱟᱜ ᱛᱟᱵᱚᱱᱟ᱾ ᱢᱩᱪᱟᱹᱫ ᱨᱮ ᱱᱚᱣᱟ ᱠᱟᱛᱷᱟᱧ ᱢᱮᱱᱟ, ᱟᱵᱚᱨᱮᱱ ᱦᱚᱲ ᱟᱹᱛᱩ ᱚᱲᱟᱜ ᱨᱮ ᱢᱮᱱᱟᱜ ᱠᱚᱣᱟ ᱫᱚᱢᱮ ᱥᱟᱸᱜᱮ᱾ ᱟᱵᱚᱣᱟᱜ ᱥᱮᱣᱨᱟ ᱥᱮ ᱥᱟᱢᱟᱡᱤᱠ ᱥᱚᱝᱜᱚᱴᱷᱚᱱ ᱨᱮᱭᱟᱜ ᱨᱮᱦᱮᱫ ᱫᱚ ᱟᱹᱛᱩ ᱚᱲᱟᱜ ᱨᱮ᱾ ᱟᱹᱛᱩ ᱚᱲᱟᱜ ᱨᱮᱱ ᱦᱚᱲ ᱡᱩᱫᱤ ᱵᱟᱵᱚᱱ ᱵᱩᱡᱷᱟᱹᱣ ᱫᱟᱲᱮᱭᱟᱠᱚᱣᱟ, ᱛᱟᱦᱞᱮ ᱟᱵᱚ ᱥᱤᱠᱠᱷᱤᱛᱚ ᱦᱚᱲ ᱠᱚᱭᱮᱠ ᱡᱚᱱ ᱜᱟᱞᱢᱟᱨᱟᱣ ᱠᱟᱛᱮ ᱚᱱᱟ ᱫᱚ ᱯᱷᱨᱩᱴᱯᱷᱩᱞ ᱥᱮ ᱡᱚ ᱵᱤᱞᱤ ᱛᱮᱫᱚ ᱟᱹᱰᱤ ᱡᱚᱴᱤᱞ ᱜᱮᱭᱟ, ᱥᱟᱹᱨᱤ ᱨᱮ ᱡᱚᱲᱟᱣ ᱫᱚ ᱡᱚᱴᱤᱞ ᱜᱮᱭᱟ᱾ ᱱᱚᱣᱟ ᱛᱮ ᱫᱚᱨᱠᱟᱨᱚᱜ ᱠᱟᱱᱟ ᱟᱹᱛᱩ ᱟᱹᱛᱩ, ᱟᱹᱛᱩ ᱥᱟᱸᱜᱷᱟᱨ, ᱫᱤᱥᱚᱢ ᱥᱟᱸᱜᱷᱟᱨ ᱮᱵᱚᱝ ᱯᱨᱚᱪᱟᱨ ᱨᱮᱭᱟᱜ ᱢᱟᱹᱭ ᱛᱟᱠᱚ, ᱵᱟᱹᱵᱩ ᱛᱟᱠᱚ ᱡᱟᱦᱟᱸᱭ ᱜᱮ ᱛᱮᱦᱮᱧ ᱦᱟᱥᱯᱟᱛᱟᱞ ᱨᱮ ᱪᱟᱞᱟᱜ ᱱᱟᱣᱟ ᱢᱟᱹᱭ ᱵᱟᱹᱵᱩ ᱵᱚᱱ ᱟᱹᱜᱩ ᱠᱚᱣᱟ, ᱩᱱᱠᱩᱣᱟᱜ ᱛᱮᱦᱮᱧ ᱡᱩᱫᱤ ᱡᱟᱦᱟᱸᱭ ᱵᱟᱹᱦᱩᱲᱤᱭᱟᱹ ᱚᱞᱮ ᱞᱟᱜᱟᱜᱼᱟ ᱦᱮᱞᱛᱷ ᱥᱮᱱᱴᱟᱨ ᱨᱮ, ᱦᱟᱢᱟᱞ ᱦᱚᱲᱢᱚ ᱨᱮ, ᱩᱱᱤ ᱫᱷᱚᱨᱚᱢ ᱨᱮᱫᱚ ᱫᱤᱥᱟᱹᱭ ᱢᱟ ᱥᱟᱹᱨᱤ ᱵᱚᱱ ᱚᱞᱟ᱾ ᱛᱟᱦᱞᱮ ᱠᱷᱟᱱ ᱜᱮ ᱜᱤᱫᱟᱹᱨᱮ ᱦᱩᱭ ᱞᱮᱱ ᱨᱮᱦᱚᱸ ᱩᱱᱤ ᱫᱚ ᱥᱟᱹᱨᱤ ᱫᱷᱚᱨᱢᱟᱵᱚᱞᱚᱢᱵᱤ ᱩᱞᱞᱮᱠᱷᱚᱜᱼᱟᱭ᱾ ᱰᱮᱛᱷ ᱥᱟᱨᱴᱤᱯᱷᱤᱠᱮᱴ ᱵᱚᱱ ᱟᱹᱜᱩᱭᱟ, ᱚᱱᱟ ᱨᱮᱦᱚᱸ ᱟᱵᱚ ᱫᱚ ᱥᱚᱱᱛᱚᱨ ᱥᱟᱺᱦᱤᱡ ᱵᱚᱱ ᱚᱞ ᱢᱟ, ᱤᱧᱟᱹᱜ ᱫᱷᱚᱨᱚᱢ ᱨᱮᱫᱚ ᱥᱟᱹᱨᱤ ᱫᱷᱚᱨᱚᱢ᱾ ᱟᱨ ᱯᱨᱚᱛᱤᱴᱤ ᱡᱮᱞᱟ ᱨᱮ, ᱡᱮᱞᱟ ᱡᱟᱦᱟᱸ ᱵᱟᱨ ᱮᱥᱳᱥᱤᱭᱮᱥᱚᱱ ᱢᱮᱱᱟᱜᱼᱟ, ᱩᱠᱤᱞ ᱠᱚᱣᱟᱜ ᱤᱭᱩᱱᱤᱭᱚᱱ, ᱱᱚᱰᱮ ᱫᱚᱨᱵᱟᱨ ᱠᱟᱛᱮ ᱟᱵᱚ ᱦᱚᱸ ᱢᱮᱛᱟ ᱠᱚ ᱩᱪᱤᱛ ᱠᱟᱱᱟ, ᱟᱯᱮ ᱡᱟᱦᱟᱸ ᱟᱞᱮᱭᱟᱜ ᱯᱮ ᱠᱟᱹᱢᱤᱭᱟ, ᱚᱸᱰᱮ ᱫᱟᱭᱟ ᱠᱟᱛᱮ ᱫᱷᱚᱨᱚᱢ ᱠᱳᱰ ᱦᱤᱱᱫᱩ ᱟᱞᱚᱯᱮ ᱵᱟᱹᱭᱥᱟᱹᱣᱟ, ᱥᱟᱨᱱᱟ ᱟᱞᱚᱯᱮ ᱵᱟᱹᱭᱥᱟᱹᱣᱟ᱾ ᱫᱚᱞᱤᱞ ᱞᱮᱠᱷᱚᱠ ᱠᱚᱦᱚᱸ ᱚᱞ ᱛᱟᱵ ᱜᱚᱫ ᱫᱟᱭ ᱦᱤᱱᱫᱩ, ᱮᱠᱫᱚᱢ ᱜᱚᱲ ᱯᱚᱲᱛᱟ, ᱥᱠᱩᱞ ᱨᱮᱦᱚᱸ ᱜᱚᱲ ᱯᱚᱲᱛᱟ ᱚᱞ ᱛᱟᱵ ᱜᱚᱫ ᱠᱮᱫᱟ ᱠᱚ ᱦᱤᱱᱫᱩ᱾ ᱱᱩᱱᱟᱹᱜ ᱟᱵᱚ ᱫᱚ ᱥᱚᱨᱯᱷᱟ ᱯᱷᱮᱞᱱᱟ ᱦᱚᱲ, ᱟᱵᱚ ᱛᱮᱫᱚ ᱪᱮᱫ ᱦᱚᱸ ᱵᱟᱵᱚᱱ ᱢᱮᱱᱟ, ᱟᱨ ᱩᱱᱠᱩ ᱠᱚ ᱚᱞ ᱜᱚᱫ ᱠᱟᱜᱼᱟ ᱟᱨ ᱟᱵᱚ ᱚᱱᱟ ᱜᱮᱵᱚᱱ ᱵᱟᱛᱟᱣᱟ᱾ ᱱᱚᱣᱟ ᱫᱚ ᱟᱫᱚ ᱛᱮᱦᱮᱧ ᱠᱷᱚᱱ ᱫᱚ ᱵᱟᱛᱟᱣ ᱦᱟᱛᱟᱣ ᱵᱟᱝ ᱜᱟᱱᱚᱜᱼᱟ᱾ ᱱᱚᱣᱟ ᱡᱳᱨᱟᱞᱳ ᱯᱨᱚᱪᱟᱨ ᱟᱹᱛᱩ ᱚᱲᱟᱜ ᱨᱮ ᱛᱟᱨᱠᱚᱜ ᱛᱟᱵᱚᱱ ᱢᱟ᱾ ᱱᱤᱭᱟᱹ ᱥᱟᱸᱫᱮᱥ ᱤᱫᱤ ᱛᱟᱵᱚᱱ ᱯᱮ᱾ ᱫᱮ ᱢᱟ ᱥᱟᱱᱟᱢ ᱠᱚ ᱥᱟᱹᱨᱤ ᱫᱷᱚᱨᱚᱢ ᱡᱚᱦᱟᱨ, ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱵᱩᱨᱩ, ᱡᱚᱦᱟᱨ᱾ Thank you very much visits again. Do support with your valuable opinion, like and subscribe. ᱛᱤᱦᱤᱧ ᱫᱚ ᱵᱤᱜᱽᱜᱟᱱ ᱦᱚᱸᱠᱚ ᱚᱥᱥᱤᱠᱟᱨᱮᱫ ᱛᱟᱵᱚᱱᱟ ᱟᱵᱚ ᱥᱟᱱᱛᱟᱞ ᱥᱚᱢᱟᱡᱽ ᱨᱮᱱ ᱠᱤᱪᱷᱩ ᱠᱤᱪᱷᱩ ᱯᱚᱱᱰᱤᱛ ᱠᱚ᱾ ᱱᱚᱣᱟ ᱫᱚ ᱯᱟᱥᱮᱡ ᱯᱮ ᱟᱸᱥ ᱫᱟᱲᱮᱭᱟᱛᱟᱵᱚᱱ ᱠᱟᱱ ᱜᱮᱭᱟ᱾ ᱪᱟᱥᱵᱟᱥ ᱨᱮᱭᱟᱜ ᱠᱟᱛᱷᱟ ᱫᱚ ᱫᱷᱩᱲᱤ ᱫᱷᱟᱹᱨᱛᱤ ᱨᱮᱱ ᱢᱟᱱᱣᱟ ᱠᱚ ᱪᱮᱫ ᱠᱮᱫᱟ᱾ ᱛᱟᱦᱞᱮ ᱩᱱᱠᱩ ᱪᱟᱥᱵᱟᱥ ᱨᱮᱭᱟᱜ ᱠᱟᱛᱷᱟ ᱡᱟᱦᱟᱸᱭ ᱠᱚ ᱪᱮᱫ ᱟᱫ ᱵᱚᱱᱟ, ᱩᱱᱠᱩ ᱫᱚ ᱚᱠᱚᱭ ᱠᱟᱱᱟ ᱠᱚ? ᱥᱟᱱᱛᱟᱞ᱾ ᱟᱨᱡᱟᱣ ᱠᱟᱛᱮ ᱜᱮ ᱟᱹᱥᱩᱞᱚᱜ ᱨᱮᱭᱟᱜ ᱦᱚᱨᱟ ᱚᱠᱚᱭ ᱠᱚ ᱪᱮᱫ ᱟᱫ ᱵᱚᱱᱟ? ᱱᱩᱠᱩ ᱜᱮᱠᱚ ᱛᱟᱦᱮᱸ ᱠᱟᱱᱟ ᱟᱨᱡᱚ᱾ ᱱᱚᱣᱟ ᱟᱨᱡᱚ ᱫᱚ ᱛᱮᱦᱮᱧ ᱫᱚᱠᱚ ᱠᱩᱢᱵᱽᱲᱩ ᱠᱮᱫ ᱛᱟᱵᱚᱱᱟ᱾ ᱢᱤᱫᱴᱮᱱ ᱢᱟᱱᱣᱟ ᱱᱚᱣᱟ ᱫᱷᱩᱲᱤ ᱫᱷᱟᱹᱨᱛᱤ ᱨᱮᱭ ᱩᱭᱩᱜ ᱞᱮᱱᱠᱷᱟᱱ ᱟᱛᱳ ᱚᱲᱟᱜ ᱨᱮᱠᱷᱟᱡ ᱫᱚ ᱥᱟᱹᱲᱤᱢ ᱠᱚ ᱫᱟᱞᱟ ᱥᱮ ᱵᱟᱠᱚ ᱫᱟᱞᱟ? ᱱᱚᱣᱟ ᱨᱮᱭᱟᱜ ᱵᱤᱜᱽᱜᱟᱱ ᱡᱳᱜ ᱫᱚ ᱚᱠᱟ ᱴᱷᱮᱡ ᱢᱮᱱᱟᱜᱼᱟ? ᱥᱚᱛᱭᱚᱛᱟ ᱫᱚ ᱚᱠᱟ ᱴᱷᱮᱡ ᱢᱮᱱᱟᱜᱼᱟ? ᱱᱚᱣᱟ ᱵᱚᱱ ᱵᱟᱲᱟᱭ ᱜᱮᱭᱟ ᱡᱟᱹᱨᱩᱲ᱾ ᱦᱟᱥᱯᱟᱛᱟᱞ ᱨᱮ ᱜᱤᱫᱽᱨᱟᱹ ᱠᱚ ᱩᱭᱩᱜ ᱞᱮᱱᱠᱷᱟᱱ ᱰᱟᱠᱛᱟᱨ ᱦᱚᱸ ᱩᱱᱠᱩ ᱜᱤᱫᱽᱨᱟᱹ ᱠᱚ ᱛᱷᱟᱯᱟ ᱠᱚᱣᱟ ᱢᱤᱫ ᱵᱟᱨ ᱫᱷᱟᱣ ᱫᱚ᱾ ᱵᱤᱜᱽᱜᱟᱱ ᱥᱚᱸᱜᱮ ᱡᱳᱜ ᱵᱟᱹᱱᱩᱜ ᱠᱷᱟᱱ ᱩᱱᱤ ᱰᱟᱠᱛᱟᱨ ᱵᱤᱜᱽᱜᱟᱱ ᱱᱤᱭᱮ ᱯᱟᱲᱦᱟᱣ ᱠᱟᱱᱟ, ᱩᱱᱤ ᱜᱤᱫᱽᱨᱟᱹ ᱫᱚ ᱪᱮᱫᱟᱜ ᱮ ᱪᱮᱴᱟᱜ ᱫᱮᱭᱟ? ᱩᱱᱟᱹᱜ ᱥᱩᱡᱷᱤ ᱢᱩᱡᱷᱤ ᱠᱟᱛᱷᱟ ᱫᱚ ᱵᱟᱝ ᱠᱟᱱᱟ᱾ ᱢᱮᱱᱠᱷᱟᱱ ᱛᱚᱛᱷᱟᱠᱚᱛᱷᱤᱛᱚ ᱥᱚᱜᱷᱳᱥᱤᱛᱚ ᱱᱚᱣᱟ ᱵᱷᱟᱨᱚᱛ ᱫᱤᱥᱚᱢ ᱨᱮᱱ ᱠᱤᱪᱷᱩ ᱯᱚᱱᱰᱤᱛ ᱱᱚᱜᱼᱚ ᱱᱚᱣᱟ ᱵᱤᱜᱽᱜᱟᱱ ᱟᱜ ᱛᱚᱛᱛᱷᱚ ᱦᱚᱸᱠᱚ ᱚᱥᱥᱤᱠᱟᱨ ᱞᱟᱹᱜᱤᱫᱚᱜ ᱠᱟᱱᱟ᱾ ᱪᱮᱫᱟᱜ ᱛᱟᱦᱞᱮ ᱪᱮᱫ ᱥᱟᱨᱛᱷᱚ ᱛᱮ ᱛᱮᱦᱮᱧ ᱫᱚ ᱥᱟᱱᱛᱟᱞ ᱵᱷᱟᱥᱟ ᱞᱟᱹᱜᱤᱫ ᱮᱢ ᱞᱟᱹᱲᱦᱟᱹᱭ ᱞᱮᱱᱟ, ᱥᱟᱨᱱᱟ ᱵᱷᱟᱥᱟ ᱞᱟᱹᱜᱤᱫ ᱫᱚ ᱵᱟᱢ ᱞᱟᱹᱲᱦᱟᱹᱭ ᱞᱮᱱᱟ? ᱛᱮᱦᱮᱧ ᱫᱚᱢ ᱢᱮᱛᱟ ᱠᱚ ᱠᱟᱱᱟ ᱥᱟᱱᱛᱟᱞ ᱦᱚᱸ ᱟᱯᱮ ᱫᱚᱯᱮ ᱥᱟᱨᱱᱟ ᱠᱟᱱᱟ᱾ ᱱᱩᱭ ᱫᱚ ᱡᱟᱹᱛ ᱨᱮᱱ ᱵᱟᱹᱭᱨᱤ ᱠᱟᱱᱟᱭ᱾ ᱛᱮᱦᱮᱧ ᱫᱚᱧ ᱵᱟᱲᱟᱭᱟ ᱱᱚᱣᱟ ᱫᱷᱚᱨᱚᱢ ᱜᱮ ᱠᱚᱨᱚᱢ ᱠᱟᱱᱟ, ᱫᱷᱚᱨᱢᱚ ᱜᱮ ᱠᱚᱨᱢᱚ᱾ ᱟᱫᱚ ᱪᱮᱫ ᱞᱮᱠᱟ ᱫᱷᱚᱨᱢᱚ ᱫᱚᱠᱚ ᱫᱤᱯᱤᱞ ᱵᱟᱲᱟᱭᱟ ᱛᱮ ᱩᱯᱨᱩᱢ ᱧᱟᱢᱚᱜᱼᱟ, ᱥᱮ ᱦᱚᱲᱢᱚ ᱨᱮ ᱚᱞ ᱛᱟᱦᱮᱱᱟ ᱚᱱᱟᱛᱮ ᱩᱯᱨᱩᱢ ᱧᱟᱢᱚᱜᱼᱟ? ᱠᱟᱹᱢᱤ ᱛᱟᱞᱟᱛᱮ ᱫᱷᱚᱨᱚᱢ ᱫᱚ ᱩᱯᱨᱩᱢᱚᱜᱼᱟ᱾ ᱡᱟᱹᱛ ᱨᱮᱭᱟᱜ ᱵᱟᱨᱚᱴᱟ ᱵᱟᱡᱟᱣ ᱞᱟᱹᱜᱤᱫ ᱛᱮ ᱛᱤᱱᱟᱹᱜ ᱜᱟᱱ ᱵᱷᱟᱹᱜᱤ ᱵᱟᱹᱲᱤᱡ ᱠᱟᱹᱢᱤ ᱦᱩᱭᱩᱜᱼᱟ, ᱚᱱᱟ ᱫᱚ ᱮᱴᱟᱜ ᱡᱟᱹᱛᱤ ᱟᱵᱚ ᱥᱟᱶᱛᱟ ᱪᱮᱛᱟᱱ ᱨᱮ ᱵᱟᱹᱲᱤᱡ ᱛᱤᱱᱟᱹᱜ ᱜᱟᱱ ᱵᱟᱠᱚ ᱠᱟᱹᱢᱤᱭᱮᱫᱟ, ᱦᱚᱸᱜᱼᱚ ᱱᱚᱝᱠᱟᱱ ᱯᱚᱱᱰᱤᱛ ᱠᱚ ᱟᱵᱚ ᱥᱟᱶᱛᱟ ᱪᱮᱛᱟᱱ ᱨᱮ ᱵᱟᱹᱲᱤᱡ ᱠᱚ ᱠᱟᱹᱢᱤᱭᱮᱫ ᱛᱮ ᱛᱮᱦᱮᱧ ᱫᱚ ᱟᱵᱚᱣᱟᱜ ᱵᱷᱟᱥᱟ ᱨᱮᱭᱟᱜ ᱩᱱᱱᱚᱛᱚᱱ ᱵᱟᱝ ᱦᱩᱭᱩᱜ ᱠᱟᱱᱟ, ᱩᱱᱱᱚᱭᱚᱱ ᱵᱟᱝ ᱦᱩᱭᱩᱜ ᱠᱟᱱᱟ, ᱟᱵᱚᱣᱟᱜ ᱫᱷᱚᱨᱚᱢ ᱨᱮᱭᱟᱜ ᱩᱱᱱᱚᱭᱚᱱ ᱵᱟᱝ ᱦᱩᱭᱩᱜ ᱠᱟᱱᱟ, ᱟᱵᱚᱣᱟᱜ ᱛᱮᱦᱮᱧ ᱫᱚ ᱦᱟᱥᱟ ᱵᱷᱟᱥᱟ ᱨᱮᱭᱟᱜ ᱩᱱᱱᱚᱭᱚᱱ ᱵᱟᱝ ᱦᱩᱭᱩᱜ ᱠᱟᱱᱟ᱾ ᱫᱷᱟᱹᱨᱛᱤ ᱨᱮ ᱢᱟᱱᱣᱟ ᱥᱤᱨᱡᱟᱹᱣ ᱛᱟᱭᱚᱢ ᱥᱟᱱᱛᱟᱞ ᱢᱮᱱᱛᱮ ᱡᱟᱦᱟᱸ ᱡᱟᱹᱛᱤ ᱠᱚ ᱞᱮᱠᱷᱟ ᱵᱷᱮᱜᱟᱨ ᱮᱱᱟ, ᱟᱨ ᱥᱟᱶᱦᱟᱨ ᱥᱟᱛᱟᱞᱟᱜ ᱛᱮ ᱡᱤᱸᱜᱤ ᱡᱤᱭᱚᱱ ᱠᱷᱟᱸᱰᱟᱣ ᱞᱟᱹᱜᱤᱫ ᱛᱮ ᱡᱟᱦᱟᱸᱭ ᱡᱟᱹᱛᱤ ᱠᱚ ᱧᱩᱢ ᱪᱷᱟᱹᱴᱭᱟᱹᱨ ᱮᱱᱟ, ᱩᱱᱠᱩ ᱜᱮᱠᱚ ᱦᱩᱭᱩᱜ ᱠᱟᱱᱟ ᱥᱟᱱᱛᱟᱞ᱾ ᱟᱨ ᱱᱩᱠᱩ ᱡᱟᱹᱛᱤ, ᱥᱟᱱᱛᱟᱞ ᱡᱟᱹᱛᱤᱭᱟᱜ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱫᱤᱠᱩ ᱛᱮᱫᱚ ᱱᱚᱣᱟ ᱜᱮᱠᱚ ᱞᱟᱹᱭ ᱮᱫᱟ, যে জাতি সত্যকে অবলম্বন করে জন্ম থেকে মৃত্যু পর্যন্ত জীবন অতিবাহিত হয়, সেই জাতি হচ্ছে সাঁওতাল, সেই জাতির ধর্ম হচ্ছে সেই ধর্ম। ᱱᱚᱣᱟ ᱜᱮ ᱦᱩᱭᱩᱜ ᱠᱟᱱᱟ ᱜᱩᱨᱩ ᱢᱚᱱᱛᱨᱚ ᱫᱚ᱾ ᱱᱚᱣᱟ ᱵᱟᱦᱨᱮ ᱨᱮᱫᱚ ᱯᱟᱥᱮᱡ ᱟᱨ ᱪᱮᱫ ᱦᱚᱸ ᱵᱟᱹᱱᱩᱜᱼᱟ᱾ ᱟᱨ ᱱᱚᱜᱼᱚ ᱱᱚᱣᱟ ᱥᱚᱛᱛᱚ ᱥᱮ ᱥᱟᱹᱨᱤ ᱥᱩᱛᱩᱜ ᱠᱟᱛᱮ ᱛᱮᱦᱮᱧ ᱦᱚᱸ ᱢᱮᱱᱟᱜ ᱵᱚᱱ ᱛᱮᱜᱮ ᱟᱹᱰᱤ ᱟᱭᱢᱟ ᱦᱚᱲ᱾ ᱟᱫᱚ ᱛᱮᱦᱮᱧ ᱱᱚᱜᱼᱚ ᱱᱚᱣᱟ ᱠᱟᱛᱷᱟ ᱥᱚᱛ ᱵᱮᱵᱚᱦᱟᱨ ᱠᱟᱛᱮ ᱛᱮᱦᱮᱧ ᱫᱚ ᱟᱵᱚ ᱪᱮᱛᱟᱱ ᱨᱮ ᱟᱹᱰᱤ ᱟᱭᱢᱟ ᱟᱨᱦᱚᱸ ᱛᱮᱦᱮᱧ ᱫᱚ ᱵᱮᱥᱟᱹᱨᱤᱭᱟᱜ ᱦᱚᱸ ᱪᱟᱞᱟᱜ ᱠᱟᱱ ᱜᱮᱭᱟ᱾ ᱪᱮᱫ ᱞᱮᱠᱟ ᱪᱟᱞᱟᱜ ᱠᱟᱱᱟ? ᱛᱮᱦᱮᱧ ᱫᱚ ᱵᱤᱜᱽᱜᱟᱱ ᱦᱚᱸᱠᱚ ᱚᱥᱥᱤᱠᱟᱨᱮᱫ ᱛᱟᱵᱚᱱᱟ ᱟᱵᱚ ᱥᱟᱱᱛᱟᱞ ᱥᱚᱢᱟᱡᱽ ᱨᱮᱱ ᱠᱤᱪᱷᱩ ᱠᱤᱪᱷᱩ ᱯᱚᱱᱰᱤᱛ ᱠᱚ᱾ ᱱᱚᱣᱟ ᱫᱚ ᱯᱟᱥᱮᱡ ᱯᱮ ᱟᱸᱥ ᱫᱟᱲᱮᱭᱟᱛᱟᱵᱚᱱ ᱠᱟᱱ ᱜᱮᱭᱟ᱾ ᱤᱧ ᱫᱚ ᱱᱤᱝᱠᱟᱧ ᱩᱭᱦᱟᱹᱨ ᱟᱠᱟᱫᱟ, ᱠᱚᱱᱵᱷᱮᱱᱟᱨ ᱜᱚᱢᱠᱮ ᱴᱷᱮᱡ ᱵᱚᱱ ᱟᱸᱡᱚᱢ ᱟᱠᱟᱫᱟ, 60,000 ᱵᱚᱪᱷᱚᱨ ᱞᱟᱦᱟᱨᱮ ᱵᱟᱝᱢᱟ ᱟᱵᱚ ᱥᱟᱱᱛᱟᱞ ᱡᱟᱹᱛ ᱠᱷᱚᱱ ᱴᱷᱮᱱ ᱜᱮ ᱪᱟᱥᱵᱟᱥ ᱨᱮᱭᱟᱜ ᱠᱟᱛᱷᱟ ᱫᱚ ᱫᱷᱩᱲᱤ ᱫᱷᱟᱹᱨᱛᱤ ᱨᱮᱱ ᱢᱟᱱᱣᱟ ᱠᱚ ᱪᱮᱫ ᱠᱮᱫᱟ᱾ ᱛᱟᱦᱞᱮ ᱩᱱᱠᱩ ᱪᱟᱥᱵᱟᱥ ᱨᱮᱭᱟᱜ ᱠᱟᱛᱷᱟ ᱡᱟᱦᱟᱸᱭ ᱠᱚ ᱪᱮᱫ ᱟᱫ ᱵᱚᱱᱟ, ᱩᱱᱠᱩ ᱫᱚ ᱚᱠᱚᱭ ᱠᱟᱱᱟ ᱠᱚ? ᱥᱟᱱᱛᱟᱞ᱾ ᱟᱨᱡᱟᱣ ᱠᱟᱛᱮ ᱜᱮ ᱟᱹᱥᱩᱞᱚᱜ ᱨᱮᱭᱟᱜ ᱦᱚᱨᱟ ᱚᱠᱚᱭ ᱠᱚ ᱪᱮᱫ ᱟᱫ ᱵᱚᱱᱟ? ᱱᱩᱠᱩ ᱜᱮᱠᱚ ᱛᱟᱦᱮᱸ ᱠᱟᱱᱟ ᱟᱨᱡᱚ᱾ ᱱᱚᱣᱟ ᱟᱨᱡᱚ ᱫᱚ ᱛᱮᱦᱮᱧ ᱫᱚᱠᱚ ᱠᱩᱢᱵᱽᱲᱩ ᱠᱮᱫ ᱛᱟᱵᱚᱱᱟ᱾ ᱛᱮᱦᱮᱧ ᱫᱚ ᱟᱵᱚ ᱵᱚᱱ ᱚᱱᱟᱨᱡᱚ ᱠᱟᱱᱟ᱾ ᱱᱚᱣᱟ ᱫᱚ ᱵᱤᱜᱽᱜᱟᱱ ᱥᱚᱸᱜᱮ ᱥᱚᱛᱛᱚ ᱜᱮ ᱛᱟᱵᱚᱱᱟ ᱥᱟᱹᱨᱤ ᱫᱚ᱾ ᱥᱟᱹᱨᱤ ᱫᱷᱚᱨᱚᱢ ᱫᱚ ᱠᱷᱟᱹᱞᱤ ᱫᱷᱚᱨᱚᱢ ᱠᱟᱛᱷᱟ ᱫᱚ ᱵᱟᱝ ᱠᱟᱱᱟ, ᱵᱤᱜᱽᱜᱟᱱ ᱥᱚᱸᱜᱮ ᱮᱠᱫᱚᱢ ᱡᱳᱜᱽ ᱢᱮᱱᱟᱜᱼᱟ᱾ ᱱᱚᱣᱟ ᱫᱚ ᱟᱵᱚ ᱵᱚᱱ ᱯᱟᱹᱛᱭᱟᱹᱜ ᱟᱨ ᱵᱟᱵᱚᱱ ᱯᱟᱹᱛᱭᱟᱹᱜ, ᱪᱮᱫ ᱞᱮᱠᱟ ᱡᱳᱜᱽ ᱢᱮᱱᱟᱜᱼᱟ? ᱢᱤᱫᱴᱮᱱ ᱢᱟᱱᱣᱟ ᱱᱚᱣᱟ ᱫᱷᱩᱲᱤ ᱫᱷᱟᱹᱨᱛᱤ ᱨᱮᱭ ᱩᱭᱩᱜ ᱞᱮᱱᱠᱷᱟᱱ ᱟᱛᱳ ᱚᱲᱟᱜ ᱨᱮ ᱠᱷᱟᱡ ᱫᱚ ᱥᱟᱹᱲᱤᱢ ᱠᱚ ᱫᱟᱞᱟ ᱥᱮ ᱵᱟᱠᱚ ᱫᱟᱞᱟ? ᱱᱚᱣᱟ ᱨᱮᱭᱟᱜ ᱵᱤᱜᱽᱜᱟᱱ ᱡᱳᱜᱽ ᱫᱚ ᱚᱠᱟ ᱴᱷᱮᱡ ᱢᱮᱱᱟᱜᱼᱟ? ᱥᱚᱛᱭᱚᱛᱟ ᱫᱚ ᱚᱠᱟ ᱴᱷᱮᱡ ᱢᱮᱱᱟᱜᱼᱟ? ᱱᱚᱣᱟ ᱵᱚᱱ ᱵᱟᱲᱟᱭ ᱜᱮᱭᱟ ᱡᱟᱹᱨᱩᱲ᱾ ᱦᱟᱥᱯᱟᱛᱟᱞ ᱨᱮ ᱜᱤᱫᱽᱨᱟᱹ ᱠᱚ ᱩᱭᱩᱜ ᱞᱮᱱᱠᱷᱟᱱ ᱰᱟᱠᱛᱟᱨ ᱦᱚᱸ ᱩᱱᱠᱩ ᱜᱤᱫᱽᱨᱟᱹ ᱠᱚ ᱛᱷᱟᱯᱟ ᱠᱚᱣᱟ ᱢᱤᱫ ᱵᱟᱨ ᱫᱷᱟᱣ ᱫᱚ᱾ ᱵᱤᱜᱽᱜᱟᱱ ᱥᱚᱸᱜᱮ ᱡᱳᱜᱽ ᱵᱟᱹᱱᱩᱜ ᱠᱷᱟᱱ ᱩᱱᱤ ᱰᱟᱠᱛᱟᱨ ᱵᱤᱜᱽᱜᱟᱱ ᱱᱤᱭᱮ ᱯᱟᱲᱦᱟᱣ ᱠᱟᱱᱟ, ᱩᱱᱤ ᱜᱤᱫᱽᱨᱟᱹ ᱫᱚ ᱪᱮᱫᱟᱜ ᱮ ᱪᱮᱴᱟᱜ ᱫᱮᱭᱟ? ᱩᱱᱟᱹᱜ ᱥᱩᱡᱷᱤ ᱢᱩᱡᱷᱤ ᱠᱟᱛᱷᱟ ᱫᱚ ᱵᱟᱝ ᱠᱟᱱᱟ᱾ ᱢᱮᱱᱠᱷᱟᱱ ᱛᱚᱛᱷᱟᱠᱚᱛᱷᱤᱛᱚ ᱥᱚᱜᱷᱳᱥᱤᱛᱚ ᱱᱚᱣᱟ ᱵᱷᱟᱨᱚᱛ ᱫᱤᱥᱚᱢ ᱨᱮᱱ ᱠᱤᱪᱷᱩ ᱯᱚᱱᱰᱤᱛ ᱱᱚᱜᱼᱚ ᱱᱚᱣᱟ ᱵᱤᱜᱽᱜᱟᱱᱟᱜ ᱛᱚᱛᱛᱷᱚ ᱦᱚᱸᱠᱚ ᱚᱥᱤᱠᱟᱨ ᱞᱟᱹᱜᱤᱫᱚᱜ ᱠᱟᱱᱟ, ᱥᱚᱨᱠᱟᱨᱟᱜ ᱛᱚᱛᱛᱷᱚ ᱦᱚᱸᱠᱚ ᱚᱥᱤᱠᱟᱨ ᱞᱟᱹᱜᱤᱫᱚᱜ ᱠᱟᱱᱟ᱾ ᱥᱟᱱᱛᱟᱞ ᱫᱚ, ᱥᱟᱱᱛᱟᱞᱟᱜ ᱟᱹᱨᱤᱪᱟᱹᱞᱤ ᱫᱚ ᱱᱚᱣᱟ ᱯᱚᱪᱷᱤᱢ ᱵᱟᱝᱞᱟ ᱛᱮᱫᱚ ᱵᱷᱟᱨᱚᱛ ᱫᱤᱥᱚᱢ ᱨᱮ ᱥᱟᱱᱛᱟᱞᱟᱜ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱫᱚ ᱱᱚᱣᱟ ᱫᱚ ᱥᱤᱠᱨᱤᱛᱚ ᱜᱮᱭᱟ, ᱚᱞ ᱵᱮᱞ ᱨᱮ ᱢᱮᱱᱟᱜᱼᱟ᱾ ᱡᱟᱦᱟᱸᱭ ᱡᱩᱫᱤ ᱵᱚᱱ ᱧᱮᱞ ᱟᱠᱟᱫ ᱠᱷᱟᱱ, ᱡᱟᱦᱟᱸᱭ ᱵᱚᱱ ᱵᱟᱰᱟᱭ ᱠᱷᱟᱱ, ᱯᱟᱥᱮᱡ ᱯᱚᱪᱷᱤᱢ ᱵᱟᱝᱞᱟ ᱨᱮᱭᱟᱜ ᱱᱚᱣᱟ ᱞᱮᱠᱟᱜᱮ ᱡᱷᱟᱲᱠᱷᱚᱸᱰ ᱵᱚᱱ ᱞᱟᱹᱭ, ᱟᱥᱟᱢ ᱵᱚᱱ ᱞᱟᱹᱭ, ᱵᱤᱦᱟᱨ ᱵᱚᱱ ᱞᱟᱹᱭ, ᱩᱲᱤᱥᱥᱟ ᱵᱚᱱ ᱞᱟᱹᱭ, ᱱᱚᱣᱟ ᱥᱚᱝᱜᱟ ᱫᱚ ᱯᱟᱥᱮᱡ ᱢᱤᱫᱚᱜᱼᱟ, ᱢᱤᱫ ᱜᱮᱭᱟ᱾ ᱢᱟᱨᱟᱝ ᱵᱩᱨᱩ ᱡᱩᱫᱤ ᱠᱚ ᱞᱟᱹᱭᱮᱫ ᱠᱷᱟᱱ, ᱟᱨ ᱵᱚᱸᱜᱟ ᱵᱩᱨᱩ ᱦᱚᱸᱠᱚ ᱢᱤᱫᱚᱜ ᱜᱮᱭᱟ᱾ ᱛᱤᱦᱤᱧ ᱫᱚ ᱚᱱᱟ ᱠᱟᱛᱷᱟ ᱫᱚ CRI ᱨᱮ ᱨᱤᱛᱤᱢᱚᱛᱚ ᱞᱤᱯᱤᱵᱚᱫᱽᱫᱷᱚ ᱢᱮᱱᱟᱜᱼᱟ ᱡᱮ ᱥᱟᱱᱛᱟᱲᱟᱜ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱫᱚ ᱪᱮᱫ ᱠᱟᱱᱟ ᱢᱮᱱᱛᱮ᱾ ᱛᱟᱦᱞᱮ ᱛᱤᱦᱤᱧ ᱫᱚ ᱱᱚᱰᱮ ᱥᱟᱱᱛᱟᱲᱟᱜ ᱱᱚᱝᱠᱟᱱᱟᱜ ᱠᱟᱱ ᱠᱷᱟᱱ, ᱛᱟᱦᱞᱮ ᱮᱴᱟᱜ ᱨᱟᱡᱽᱡᱚ ᱨᱮᱱ ᱥᱟᱱᱛᱟᱲ ᱫᱚ ᱡᱩᱫᱟᱹ ᱜᱮᱭᱟ ᱠᱚ, ᱱᱩᱠᱩᱣᱟᱜ ᱡᱩᱫᱟᱹ ᱫᱷᱚᱨᱚᱢ ᱦᱩᱭ ᱫᱟᱲᱮᱭᱟᱜᱼᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱟᱨ ᱡᱩᱫᱟᱹ ᱫᱷᱚᱨᱚᱢ ᱠᱟᱱ ᱠᱷᱟᱱ, ᱛᱤᱦᱤᱧ ᱫᱚ ᱡᱟᱦᱟᱸᱭ ᱞᱟᱹᱞᱟᱹᱭ ᱠᱟᱱᱟ ᱥᱟᱨᱱᱟ ᱟᱨ ᱵᱟᱝᱠᱷᱟᱱ ᱟᱹᱫᱤᱵᱟᱹᱥᱤ, ᱛᱤᱦᱤᱧ ᱫᱚ ᱩᱱᱤ ᱠᱩᱞᱤ ᱞᱟᱹᱠᱛᱤ ᱠᱟᱱᱟ, ᱟᱢ ᱫᱤᱥᱚᱢ ᱨᱮᱱ ᱦᱚᱲᱮᱢ ᱵᱟᱴᱯᱟᱹᱲᱤᱭᱮᱫ ᱠᱚᱣᱟ, ᱪᱮᱫᱟᱜ ᱛᱟᱦᱞᱮ ᱪᱮᱫ ᱥᱟᱨᱛᱷᱚ ᱛᱮ ᱛᱤᱦᱤᱧ ᱫᱚ ᱥᱟᱱᱛᱟᱲ ᱵᱷᱟᱥᱟ ᱞᱟᱹᱜᱤᱫ ᱮᱢ ᱞᱟᱹᱲᱦᱟᱹᱭ ᱞᱮᱱᱟ, ᱥᱟᱨᱱᱟ ᱵᱷᱟᱥᱟ ᱞᱟᱹᱜᱤᱫ ᱫᱚ ᱵᱟᱢ ᱞᱟᱹᱲᱦᱟᱹᱭ ᱞᱮᱱᱟ? ᱛᱤᱦᱤᱧ ᱫᱚᱢ ᱢᱮᱛᱟ ᱠᱚ ᱠᱟᱱᱟ ᱥᱟᱱᱛᱟᱲ ᱦᱚᱸ ᱟᱯᱮ ᱫᱚᱯᱮ ᱥᱟᱨᱱᱟ ᱠᱟᱱᱟ᱾ ᱱᱩᱭ ᱫᱚ ᱡᱟᱹᱛ ᱨᱮᱱ ᱵᱟᱹᱭᱨᱤ ᱠᱟᱱᱟᱭ᱾ ᱛᱤᱦᱤᱧ ᱱᱚᱜᱼᱚ ᱱᱚᱣᱟ ᱡᱟᱭᱜᱟ ᱠᱷᱚᱱ ᱛᱤᱦᱤᱧ ᱟᱵᱚᱣᱟᱜ ᱫᱷᱚᱨᱚᱢ ᱨᱮᱭᱟᱜ ᱠᱟᱹᱢᱤ ᱦᱚᱨᱟ ᱩᱯᱨᱩᱢ ᱦᱩᱭᱩᱜ ᱛᱟᱵᱚᱱᱟ᱾ ᱤᱧ ᱫᱚᱧ ᱵᱟᱲᱟᱭᱟ ᱱᱚᱣᱟ ᱫᱷᱚᱨᱚᱢ ᱜᱮ ᱠᱚᱨᱚᱢ ᱠᱟᱱᱟ, ᱫᱷᱚᱨᱢᱚ ᱜᱮ ᱠᱚᱨᱢᱚ᱾ ᱟᱫᱚ ᱪᱮᱫ ᱞᱮᱠᱟ ᱫᱷᱚᱨᱢᱚ ᱫᱚᱠᱚ ᱫᱤᱯᱤᱞ ᱵᱟᱲᱟᱭᱟ ᱛᱮ ᱩᱯᱨᱩᱢ ᱧᱟᱢᱚᱜᱼᱟ, ᱥᱮ ᱦᱚᱲᱢᱚ ᱨᱮ ᱚᱞ ᱛᱟᱦᱮᱱᱟ ᱚᱱᱟᱛᱮ ᱩᱯᱨᱩᱢ ᱧᱟᱢᱚᱜᱼᱟ? ᱠᱟᱹᱢᱤ ᱛᱟᱞᱟᱛᱮ ᱫᱷᱚᱨᱚᱢ ᱫᱚ ᱩᱯᱨᱩᱢᱚᱜᱼᱟ᱾ ᱡᱟᱱᱟᱢ ᱠᱷᱚᱱ ᱜᱩᱡᱩᱜ ᱦᱟᱹᱵᱤᱡ ᱡᱟᱦᱟᱸᱢ ᱠᱟᱹᱢᱤᱭᱮᱫ, ᱱᱚᱣᱟ ᱜᱮ ᱦᱩᱭᱩᱜ ᱠᱟᱱᱟ ᱟᱢᱟᱜ ᱫᱷᱚᱨᱚᱢ, ᱱᱚᱣᱟ ᱜᱮ ᱦᱩᱭᱩᱜ ᱠᱟᱱᱟ ᱟᱢᱟᱜ ᱠᱚᱨᱚᱢ, ᱱᱚᱣᱟ ᱜᱮᱠᱚ ᱢᱮᱛᱟᱜ ᱠᱟᱱᱟ ᱥᱚᱝᱥᱠᱨᱤᱛᱤ᱾ ᱥᱚᱝᱥᱠᱨᱤᱛᱤ ᱫᱚ ᱠᱮᱵᱚᱞ ᱢᱟᱛᱨᱚ ᱛᱤᱦᱤᱧ ᱡᱟᱦᱟᱸ ᱱᱚᱰᱮ ᱵᱚᱱ ᱵᱷᱟᱜᱟᱜᱼᱟ ᱥᱮ ᱡᱟᱦᱟᱸ ᱨᱮ ᱥᱮᱨᱮᱧ ᱫᱩᱨᱟᱹᱝ ᱟᱠᱷᱲᱟ, ᱮᱱᱮᱡ ᱟᱠᱷᱲᱟᱢ ᱥᱟᱯᱲᱟᱣ ᱠᱮᱫᱟ, ᱚᱱᱟ ᱜᱮ ᱞᱟᱠᱪᱟᱨ ᱥᱮ ᱠᱟᱞᱪᱟᱨ᱾ ᱱᱚᱣᱟ ᱜᱮ ᱥᱚᱝᱥᱠᱨᱤᱛᱤ, ᱱᱚᱣᱟ ᱫᱚ ᱵᱟᱝ ᱠᱟᱱᱟ᱾ ᱥᱚᱝᱥᱠᱨᱤᱛᱤ ᱫᱚ ᱜᱚᱴᱟ ᱡᱟᱹᱛᱤ ᱨᱮ ᱵᱷᱟᱥᱴ ᱟᱠᱟᱨ ᱨᱮ ᱵᱮᱵᱚᱦᱟᱨ ᱟᱠᱟᱫᱟ ᱜᱩᱨᱩ ᱜᱚᱢᱠᱮ᱾ ᱟᱫᱚ ᱚᱱᱟᱛᱮ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱥᱟᱶᱛᱟ ᱥᱮᱪᱮᱫ ᱞᱟᱠᱪᱟᱨ ᱥᱮᱢᱞᱮᱫ, ᱥᱟᱶᱛᱟ ᱥᱤᱠᱷᱱᱟᱹᱛ ᱡᱟᱦᱟᱸᱭᱟᱜ ᱵᱟᱹᱱᱩᱜᱼᱟ, ᱱᱚᱝᱠᱟᱱ ᱯᱚᱱᱰᱤᱛ ᱫᱚ ᱱᱚᱜᱼᱚ ᱱᱚᱝᱠᱟᱱ ᱰᱟᱦᱟᱨ ᱛᱮᱜᱮ ᱠᱚ ᱟᱹᱭᱩᱨ ᱵᱚᱱᱟ᱾ ᱱᱩᱠᱩ ᱫᱚ ᱵᱷᱟᱜᱤ ᱵᱷᱟᱜᱤ ᱯᱞᱮᱭᱟᱨ ᱠᱟᱱᱟ ᱠᱚ, ᱢᱟᱴᱷ ᱨᱮᱠᱚ ᱜᱟᱛᱮᱜᱼᱟ, ᱢᱤᱫ ᱠᱚᱱᱟ ᱨᱮ ᱜᱳᱞ ᱥᱮᱡ ᱫᱚ ᱵᱚᱞ ᱫᱚ ᱵᱟᱠᱚ ᱟᱹᱜᱩ ᱫᱟᱲᱮᱭᱟᱜᱼᱟ ᱛᱤᱥ ᱨᱮᱦᱚᱸ᱾ ᱛᱤ ᱛᱷᱟᱭᱚ ᱜᱮᱠᱚ ᱵᱟᱲᱟᱭᱟ᱾ ᱱᱩᱠᱩ ᱫᱚᱠᱚ ᱛᱷᱟᱭᱚ ᱠᱚᱣᱟ ᱠᱷᱟᱹᱞᱤ, ᱛᱤᱥ ᱨᱮᱦᱚᱸ ᱴᱤᱢ ᱫᱚ ᱵᱟᱠᱚ ᱡᱤᱛᱟᱹᱣ ᱦᱚᱪᱚ ᱫᱟᱲᱮᱭᱟᱠᱚᱣᱟ, ᱡᱟᱹᱛ ᱫᱚ ᱵᱟᱭ ᱡᱤᱛᱟᱹᱣ ᱦᱚᱪᱚᱭᱟ᱾ ᱡᱟᱹᱛ ᱨᱮᱭᱟᱜ ᱵᱟᱨᱚᱴᱟ ᱵᱟᱡᱟᱣ ᱞᱟᱹᱜᱤᱫ ᱛᱮ ᱛᱤᱱᱟᱹᱜ ᱜᱟᱱ ᱵᱷᱟᱹᱜᱤ ᱵᱟᱹᱲᱤᱡ ᱠᱟᱹᱢᱤ ᱦᱩᱭᱩᱜᱼᱟ, ᱚᱱᱟ ᱫᱚ ᱮᱴᱟᱜ ᱡᱟᱹᱛᱤ ᱟᱵᱚ ᱥᱟᱶᱛᱟ ᱪᱮᱛᱟᱱ ᱨᱮ ᱵᱟᱹᱲᱤᱡ ᱛᱤᱱᱟᱹᱜ ᱜᱟᱱ ᱵᱟᱠᱚ ᱠᱟᱹᱢᱤᱭᱮᱫᱟ, ᱦᱚᱸᱜᱼᱚ ᱱᱚᱝᱠᱟᱱ ᱯᱚᱱᱰᱤᱛ ᱠᱚ ᱟᱵᱚ ᱥᱟᱶᱛᱟ ᱪᱮᱛᱟᱱ ᱨᱮ ᱵᱟᱹᱲᱤᱡ ᱠᱚ ᱠᱟᱹᱢᱤᱭᱮᱫ ᱛᱮ ᱛᱮᱦᱮᱧ ᱫᱚ ᱟᱵᱚᱣᱟᱜ ᱵᱷᱟᱥᱟ ᱨᱮᱭᱟᱜ ᱩᱱᱱᱚᱛᱚᱱ ᱵᱟᱝ ᱦᱩᱭᱩᱜ ᱠᱟᱱᱟ, ᱩᱱᱱᱚᱭᱚᱱ ᱵᱟᱝ ᱦᱩᱭᱩᱜ ᱠᱟᱱᱟ, ᱟᱵᱚᱣᱟᱜ ᱫᱷᱚᱨᱚᱢ ᱨᱮᱭᱟᱜ ᱩᱱᱱᱚᱭᱚᱱ ᱵᱟᱝ ᱦᱩᱭᱩᱜ ᱠᱟᱱᱟ, ᱟᱵᱚᱣᱟᱜ ᱛᱮᱦᱮᱧ ᱫᱚ ᱦᱟᱥᱟ ᱵᱷᱟᱥᱟ ᱨᱮᱭᱟᱜ ᱩᱱᱱᱚᱭᱚᱱ ᱵᱟᱝ ᱦᱩᱭᱩᱜ ᱠᱟᱱᱟ᱾ ᱢᱤᱫᱴᱮᱡ ᱠᱟᱛᱷᱟ ᱵᱚᱱ ᱩᱭᱦᱟᱹᱨᱚᱜᱼᱟ ᱥᱮ ᱢᱟᱥᱮ? ᱟᱭᱢᱟ ᱦᱚᱲ ᱜᱮᱵᱚᱱ ᱞᱟᱹᱞᱟᱹᱭ ᱠᱟᱱᱟ, ᱤᱧᱟᱹᱜ ᱫᱚ ᱵᱷᱟᱥᱟ ᱨᱮᱭᱟᱜ ᱞᱟᱹᱠᱛᱤ ᱦᱮᱱᱟᱜᱼᱟ, ᱵᱷᱟᱥᱟ ᱡᱟᱦᱟᱸᱭ ᱜᱮ ᱡᱟᱦᱟᱸ ᱨᱮᱠᱚ ᱦᱚᱦᱚᱭᱟ ᱚᱸᱰᱮ ᱫᱚᱧ ᱪᱟᱞᱟᱜᱼᱟ᱾ ᱠᱚᱲᱟᱢ ᱨᱮᱭᱟᱜ ᱡᱟᱝ ᱦᱚᱸ ᱡᱩᱫᱤ ᱢᱤᱫᱴᱮᱱ ᱜᱟᱱ ᱩᱰᱩᱠ ᱠᱟᱛᱮ ᱡᱟᱦᱟᱸᱭ ᱮᱢᱚᱜ ᱨᱮᱭᱟᱜ ᱞᱟᱹᱠᱛᱤ ᱦᱩᱭᱩᱜ ᱠᱷᱟᱱ ᱮᱢ ᱦᱚᱴᱚ ᱠᱟᱜᱼᱟ᱾ ᱠᱤᱪᱷᱩ ᱦᱚᱲ ᱫᱚᱠᱚ ᱞᱟᱹᱞᱟᱹᱭ ᱠᱟᱱ ᱛᱟᱵᱚᱱᱟ, ᱫᱤᱠᱩᱭᱟᱜ ᱡᱩᱲᱩ ᱠᱚ ᱡᱚᱢ ᱪᱟᱵᱟᱭᱮᱫ ᱛᱟᱵᱚᱱᱟ, ᱱᱩᱠᱩ ᱠᱩᱢᱵᱽᱲᱩ ᱴᱤᱠᱟᱹᱣ ᱠᱚ ᱦᱩᱭᱩᱜᱼᱟ, ᱠᱮᱵᱚᱞ ᱢᱟᱛᱨᱚ ᱤᱱᱟᱹ ᱞᱟᱹᱜᱤᱫ ᱜᱮ ᱞᱟᱹᱲᱦᱟᱹᱭ ᱠᱟᱱᱟ᱾ ᱢᱮᱱᱠᱷᱟᱱ ᱛᱮᱦᱮᱧ ᱤᱧ ᱯᱟᱦᱴᱟ ᱠᱷᱚᱱ ᱫᱚ ᱜᱚᱨᱚᱵᱤᱧ ᱵᱩᱡᱷᱟᱹᱣᱟ ᱱᱤᱭᱟᱹ ᱜᱮ, ᱨᱚᱲ ᱞᱟᱡᱟᱣ ᱨᱮᱭᱟᱜ ᱠᱟᱛᱷᱟ ᱫᱚ ᱵᱟᱝ ᱠᱟᱱᱟ᱾ ᱛᱮᱦᱮᱧ ᱫᱚ ᱫᱷᱚᱨᱚᱢ ᱠᱳᱰ ᱠᱚᱢᱤᱴᱤ ᱡᱟᱦᱟᱸᱭ ᱠᱚ ᱟᱹᱭᱩᱨ ᱠᱟᱱᱟ, ᱱᱩᱠᱩ ᱫᱚ ᱥᱟᱹᱨᱤ ᱫᱷᱚᱨᱚᱢ ᱥᱟᱹᱨᱤ ᱞᱮᱠᱟ ᱠᱚ ᱠᱟᱹᱢᱤ ᱠᱟᱱ ᱛᱟᱵᱚᱱᱟ᱾ ᱛᱮᱦᱮᱧ ᱫᱚ ᱱᱩᱠᱩ ᱫᱚ ᱢᱤᱫᱴᱮᱡ ᱞᱟᱹᱜᱤᱫ ᱫᱚ ᱵᱟᱠᱚ ᱠᱟᱹᱢᱤ ᱠᱟᱱᱟ᱾ ᱥᱟᱱᱛᱟᱞ ᱡᱟᱹᱛᱤ, ᱟᱹᱫᱤᱵᱟᱹᱥᱤ ᱡᱟᱹᱛᱤ, ᱱᱚᱣᱟ ᱥᱚᱵᱫᱚ ᱥᱮ ᱥᱟᱱᱛᱟᱞ ᱥᱚᱵᱫᱚ ᱨᱮ ᱪᱮᱫ ᱪᱮᱫ ᱩᱯᱟᱫᱟᱱ ᱢᱮᱱᱟᱜᱼᱟ, ᱱᱤᱥᱴᱟᱹᱱ ᱢᱮᱱᱟᱜᱼᱟ᱾ ᱥᱟᱱᱛᱟᱞ ᱥᱚᱵᱫᱚ ᱢᱤᱫᱴᱮᱡ ᱥᱚᱵᱫᱚ ᱠᱟᱱᱟ, ᱢᱤᱫᱴᱮᱡ ᱟᱹᱲᱟᱹ ᱠᱟᱱᱟ, ᱟᱹᱲᱟᱹ ᱥᱩᱢᱩᱝ ᱫᱚ ᱵᱟᱝ ᱠᱟᱱᱟ᱾ ᱱᱚᱣᱟ ᱨᱮᱭᱟᱜ ᱱᱤᱥᱴᱟᱹᱱ ᱢᱮᱱᱟᱜᱼᱟ᱾ ᱪᱮᱫ ᱪᱮᱫ ᱱᱤᱥᱴᱟᱹᱱ ᱢᱮᱱᱟᱜᱼᱟ? ᱢᱤᱫᱴᱮᱱ ᱡᱟᱹᱛᱤᱭᱟᱜ ᱩᱯᱨᱩᱢ ᱞᱟᱹᱜᱤᱫ ᱛᱮ ᱯᱮᱭᱟ ᱱᱤᱥᱴᱟᱹᱱ ᱢᱮᱱᱟᱜᱼᱟ᱾ ᱛᱤᱦᱤᱧ ᱡᱟᱦᱟᱸ ᱠᱷᱟᱹᱛᱤᱨᱟᱜ ᱛᱮ ᱱᱩᱠᱩ ᱠᱩᱲᱵᱤ ᱠᱚ, ᱚᱱᱟ ᱟᱹᱲᱤ ᱜᱟᱸᱰᱤ, ᱚᱱᱟ ᱯᱟᱹᱪᱨᱤ ᱵᱟᱠᱚ ᱫᱚᱱ ᱯᱟᱨᱚᱢ ᱫᱟᱲᱮᱭᱟᱜ ᱠᱟᱱᱛᱮ, ᱟᱫᱚ ᱛᱤᱦᱤᱧ ᱫᱚ ᱮᱥᱴᱤ ᱨᱮᱭᱟᱜ ᱢᱚᱨᱡᱟᱫᱟ ᱠᱚ ᱧᱟᱢᱟ ᱥᱮ ᱵᱟᱠᱚ ᱧᱟᱢᱟ, ᱱᱚᱜᱼᱚ ᱱᱚᱣᱟ ᱜᱮ ᱟᱹᱰᱤ ᱢᱟᱨᱟᱝ ᱩᱱᱠᱩ ᱴᱷᱮᱱ ᱫᱚ ᱮᱴᱠᱮᱴᱚᱬᱮ ᱥᱤᱨᱡᱟᱹᱣ ᱠᱟᱱᱟ᱾ ᱩᱱᱠᱩ ᱛᱤᱦᱤᱧ ᱦᱚᱸᱠᱚ ᱞᱟᱹᱞᱟᱹᱭ ᱠᱟᱱᱟ, ᱦᱚᱨ ᱰᱟᱦᱟᱨ ᱠᱚ ᱡᱟᱸᱜᱮ ᱠᱟᱫᱟ᱾ ᱪᱮᱫ ᱠᱚ ᱞᱟᱹᱞᱟᱹᱭ ᱠᱟᱱᱟ? 17 সালে আমাদের যে রিপোর্ট দেওয়া হয়েছিল, আমরা মডিফিকেশন, জাস্টিফিকেশন চাইছি। ᱚᱱᱟ ᱨᱤᱯᱳᱨᱴ ᱨᱮᱫᱚ ᱪᱮᱫ ᱛᱟᱦᱮᱸ ᱠᱟᱱᱟ? ᱠᱚᱢ ᱵᱮᱥᱤ ᱡᱩᱫᱤ ᱵᱚᱱ ᱯᱟᱲᱦᱟᱣ ᱠᱟᱜ ᱠᱷᱟᱱ ᱵᱟᱰᱟᱭ ᱜᱮᱭᱟᱵᱚᱱ, ᱮᱱᱛᱮ ᱨᱮᱦᱚᱸᱧ ᱞᱟᱹᱭ ᱛᱟᱨᱟᱣᱟᱜ ᱠᱟᱱᱟ᱾ ᱠᱮᱱᱫᱨᱚ ᱥᱚᱨᱠᱟᱨ ᱚᱸᱰᱮᱭ ᱠᱷᱚᱡ ᱟᱠᱟᱫᱟ ᱚᱱᱟ ᱨᱤᱯᱳᱨᱴ ᱨᱮ, ᱠᱩᱲᱢᱤ ᱠᱚ ᱡᱮ ᱛᱤᱦᱤᱧ ᱠᱚ ᱮᱥᱴᱤ ᱞᱟᱹᱜᱤᱫᱚᱜ ᱠᱟᱱ, ᱛᱟᱦᱞᱮ ᱱᱚᱣᱟ ᱯᱮᱭᱟ ᱠᱨᱟᱭᱴᱮᱨᱤᱭᱟ ᱢᱮᱱᱟᱜ ᱛᱮᱭᱟ ᱥᱮ ᱵᱟᱝ? ᱚᱱᱟ ᱫᱚ ᱩᱲᱤᱥᱥᱟ, ᱡᱷᱟᱲᱠᱷᱚᱸᱰ, ᱯᱚᱥᱪᱤᱢ ᱵᱟᱝᱞᱟ, ᱟᱥᱟᱢ, ᱵᱤᱦᱟᱨ, ᱡᱚᱛᱚ ᱥᱴᱮᱴ ᱠᱷᱚᱱᱮ ᱠᱷᱚᱡᱚᱜ ᱠᱟᱱᱟ᱾ ᱱᱚᱣᱟ ᱨᱮ ᱯᱟᱹᱨᱥᱤ ᱤᱫᱤ ᱠᱟᱛᱮ ᱱᱩᱠᱩ ᱠᱩᱲᱢᱤ ᱪᱮᱫ ᱦᱚᱸ ᱵᱟᱠᱚ ᱞᱟᱹᱭ ᱞᱟᱹᱜᱤᱫᱚᱜ ᱠᱟᱱᱟ᱾ 1 ᱱᱚᱢᱵᱚᱨ ᱠᱨᱟᱭᱴᱮᱨᱤᱭᱟ ᱡᱟᱦᱟᱸᱭ ᱵᱟᱫᱷᱟᱣ ᱠᱚᱣᱟ ᱠᱚᱣᱟ, 2 ᱱᱚᱢᱵᱚᱨ ᱠᱨᱟᱭᱴᱮᱨᱤᱭᱟ ᱫᱚ ᱦᱩᱭᱩᱜ ᱠᱟᱱᱟ ᱱᱤᱡᱚᱥᱥᱚ ᱥᱚᱝᱥᱠᱨᱤᱛᱤ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱥᱚᱝᱥᱠᱨᱤᱛᱤ ᱨᱮᱭᱟᱜ ᱠᱟᱛᱷᱟ ᱫᱚ ᱚᱱᱮᱧ ᱞᱟᱹᱭ ᱠᱮᱫ, ᱠᱮᱵᱚᱞ ᱢᱟᱛᱨᱚ ᱮᱱᱮᱡ ᱥᱮᱨᱮᱧ ᱫᱚ ᱦᱩᱭᱩᱜ ᱠᱟᱱᱟ ᱥᱚᱝᱥᱠᱨᱤᱛᱤ ᱨᱮᱭᱟᱜ ᱢᱤᱫᱴᱮᱡ ᱯᱟᱨᱴ, ᱦᱟᱹᱴᱤᱧ ᱠᱟᱱᱟ᱾ ᱥᱟᱱᱛᱟᱞᱤ ᱛᱮᱫᱚ ᱱᱚᱣᱟ ᱫᱚ ᱪᱮᱫ ᱠᱚ ᱢᱮᱛᱟᱜᱼᱟ? ᱡᱟᱱᱟᱢ ᱵᱷᱟᱹᱥᱤ᱾ ᱡᱟᱱᱟᱢ ᱠᱷᱚᱱ ᱜᱩᱡᱩᱜ ᱦᱟᱹᱨᱤᱡ ᱛᱮ ᱟᱢ ᱪᱮᱫ ᱞᱮᱠᱟᱢ ᱟᱪᱟᱨ ᱫᱟᱢ, ᱵᱮᱵᱚᱦᱟᱨ ᱫᱟᱢ, ᱵᱟᱠᱚ ᱞᱟᱹᱭ ᱜᱮᱭᱟ? এই জাতির কালচারটাই ওই রকম। ᱢᱟᱱᱮ ᱠᱟᱹᱴᱤᱡ ᱜᱤᱫᱽᱨᱟᱹ ᱚᱠᱟ ᱞᱮᱠᱟᱭ ᱧᱮᱞ ᱠᱮᱫᱮᱭᱟ, ᱵᱚᱭᱚᱥᱠᱚ ᱦᱚᱲ ᱚᱠᱟ ᱞᱮᱠᱟᱭ ᱧᱮᱞ ᱠᱮᱫᱮᱭᱟ, ᱟᱵᱚᱣᱟᱜ ᱜᱚᱡᱚᱜ ᱜᱩᱨᱩᱜ ᱨᱮ ᱚᱠᱟ ᱞᱮᱠᱟᱭ ᱧᱮᱞᱮᱫ ᱢᱮᱭᱟ, ᱡᱟᱱᱟᱢ ᱱᱟᱜᱟᱢ ᱨᱮ ᱚᱠᱟ ᱞᱮᱠᱟ, ᱪᱮᱫ ᱞᱮᱠᱟᱢ ᱟᱪᱟᱨᱮᱫ ᱵᱮᱵᱚᱦᱟᱨᱮᱫ, ᱱᱚᱜᱼᱚ ᱱᱚᱣᱟ ᱜᱮ ᱦᱩᱭᱩᱜ ᱠᱟᱱᱟ ᱥᱚᱝᱥᱠᱨᱤᱛᱤ᱾ ᱛᱚ ᱱᱤᱡᱚᱥᱥᱚ ᱥᱚᱝᱥᱠᱨᱤᱛᱤ ᱢᱮᱱᱟᱜ ᱛᱟᱠᱚᱣᱟ ᱥᱮ ᱵᱟᱝ, ᱱᱚᱣᱟ ᱫᱤᱛᱤᱭᱚ ᱱᱟᱢᱵᱟᱨ ᱠᱨᱟᱭᱴᱮᱨᱤᱭᱟᱭ ᱮᱢ ᱟᱠᱟᱣᱟᱫ ᱠᱚᱣᱟ᱾ 3 ᱱᱚᱢᱵᱚᱨ ᱠᱨᱟᱭᱴᱮᱨᱤᱭᱟ ᱫᱚ ᱦᱩᱭᱩᱜ ᱠᱟᱱᱟ ᱟᱨᱦᱚᱸ ᱢᱤᱫᱴᱮᱱ ᱯᱚᱨᱤᱪᱚᱭ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱡᱩᱫᱤ ᱱᱚᱣᱟ ᱫᱷᱩᱲᱤ ᱫᱷᱟᱹᱨᱛᱤ ᱨᱮᱱ ᱠᱟᱱ ᱠᱷᱟᱱ ᱠᱚ, ᱵᱷᱟᱨᱚᱛ ᱫᱤᱥᱚᱢ ᱨᱮᱱ ᱠᱟᱱ ᱠᱷᱟᱡ ᱠᱚ, ᱛᱟᱦᱞᱮ ᱟᱠᱚ ᱧᱩᱛᱩᱢ ᱛᱮ ᱦᱟᱥᱟ ᱠᱚᱫᱚ ᱪᱮᱫ ᱠᱚ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱚᱱᱮ ᱚᱸᱰᱮ ᱟᱫᱚ ᱠᱚ ᱞᱟᱹᱞᱟᱹᱭ ᱠᱟᱱᱟ, ᱵᱟᱝ ᱦᱮᱸ, ᱟᱞᱮᱭᱟᱜ ᱠᱷᱮᱛ ᱵᱟᱲᱜᱮ ᱢᱮᱱᱟᱜ ᱛᱟᱞᱮᱭᱟ, ᱦᱟᱥᱟ ᱢᱮᱱᱟᱜ ᱛᱟᱞᱮᱭᱟ, ᱯᱩᱠᱷᱨᱤ ᱢᱮᱱᱟᱜ ᱛᱟᱞᱮᱭᱟ, ᱱᱚᱜᱼᱚ ᱱᱚᱣᱟ ᱠᱚ ᱞᱟᱹᱞᱟᱹᱭ ᱠᱟᱱᱟ᱾ ᱵᱷᱟᱥᱟ ᱤᱫᱤ ᱠᱟᱛᱮ ᱫᱚ ᱵᱟᱠᱚ ᱞᱟᱹᱭ ᱫᱟᱲᱮᱭᱟᱜ ᱠᱟᱱᱟ, ᱥᱚᱝᱥᱠᱨᱤᱛᱤ ᱤᱫᱤ ᱠᱟᱛᱮ ᱵᱟᱠᱚ ᱞᱟᱹᱭ ᱫᱟᱲᱮᱭᱟᱜ ᱠᱟᱱᱟ᱾ ᱛᱮᱦᱮᱧ ᱫᱚ ᱚᱱᱟ ᱠᱷᱚᱱ ᱫᱚᱠᱚ ᱯᱟᱹᱥᱩᱲ ᱟᱠᱟᱱᱟ᱾ ᱱᱚᱜᱼᱚ ᱱᱚᱣᱟ ᱠᱨᱟᱭᱴᱮᱨᱤᱭᱟ ᱵᱟᱠᱚ ᱢᱮᱱᱴᱮᱱ ᱫᱟᱲᱮᱭᱟᱜ ᱠᱟᱱ ᱠᱷᱟᱹᱛᱤᱨᱟᱜ ᱛᱮ ᱛᱮᱦᱮᱧ ᱫᱚ ᱩᱱᱠᱩ ᱫᱚ ᱮᱥᱴᱤ ᱯᱚᱨᱡᱟᱭ ᱨᱮ ᱦᱤᱡᱩᱜ ᱨᱮᱭᱟᱜ ᱟᱹᱨᱤ ᱞᱮᱠᱟ ᱛᱮᱫᱚ ᱫᱟᱣ ᱵᱟᱹᱱᱩᱜᱼᱟ᱾ ᱟᱨ ᱠᱚ ᱦᱤᱡᱩᱜ ᱠᱷᱟᱱ ᱱᱚᱣᱟ ᱫᱚ ᱨᱟᱡᱽ ᱟᱹᱨᱤ ᱞᱮᱠᱟ ᱛᱮᱠᱚ ᱦᱤᱡᱩᱜᱼᱟ᱾ ᱱᱚᱜᱼᱚ ᱱᱚᱣᱟ ᱴᱤᱠᱟᱹᱣ ᱫᱟᱨᱟᱢ ᱜᱮ ᱦᱩᱭᱩᱜ ᱠᱟᱱᱟ ᱟᱵᱚᱣᱟᱜ ᱢᱟᱨᱟᱝ ᱱᱤᱛᱚᱜ ᱫᱚ ᱫᱷᱚᱨᱚᱢ ᱠᱟᱹᱢᱤ᱾ ᱛᱟᱦᱞᱮ ᱟᱵᱚᱣᱟᱜ ᱛᱟᱢᱟᱢ ᱥᱟᱱᱛᱟᱞ ᱠᱚᱣᱟᱜ ᱫᱚ ᱯᱮᱭᱟ ᱠᱟᱹᱢᱤ ᱢᱮᱱᱟᱜᱼᱟ᱾ ᱚᱠᱚᱭ ᱦᱚᱸ ᱟᱞᱚᱵᱚᱱ ᱢᱚᱱᱮᱭ ᱢᱟ ᱤᱧ ᱫᱚ ᱠᱷᱟᱹᱞᱤ ᱚᱱᱟ ᱯᱷᱮᱠ ST certificate ᱵᱟᱠᱷᱨᱟᱧ ᱞᱟᱹᱲᱦᱟᱹᱭ ᱞᱮᱱᱠᱷᱟᱱ ᱤᱧᱟᱹᱜ ᱠᱟᱹᱢᱤ ᱥᱟᱱᱛᱟᱞ ᱡᱟᱹᱛ ᱦᱤᱥᱟᱹᱵ ᱛᱮ ᱪᱟᱵᱟᱭᱮᱱ ᱛᱤᱧᱟᱹ᱾ ᱚᱠᱚᱭ ᱦᱚᱸ ᱟᱞᱚᱵᱚᱱ ᱢᱚᱱᱮᱭ ᱢᱟ ᱫᱷᱚᱨᱚᱢ ᱞᱟᱹᱜᱤᱫ ᱛᱮᱧ ᱞᱟᱹᱲᱦᱟᱹᱭ ᱞᱮᱱᱠᱷᱟᱱ ᱥᱟᱱᱛᱟᱞ ᱡᱟᱹᱛ ᱦᱤᱥᱟᱹᱵ ᱛᱮ ᱤᱧᱟᱹᱜ ᱫᱷᱚᱨᱚᱢ ᱠᱟᱹᱢᱤ ᱪᱟᱵᱟᱭᱮᱱ ᱛᱤᱧᱟᱹ᱾ ᱚᱠᱚᱭ ᱦᱚᱸ ᱟᱞᱚᱵᱚᱱ ᱢᱚᱱᱮᱭ ᱢᱟ ᱵᱷᱟᱥᱟ ᱞᱟᱹᱜᱤᱫ ᱤᱧ ᱞᱟᱹᱲᱦᱟᱹᱭ ᱞᱮᱱᱠᱷᱟᱱ ᱤᱧᱟᱹᱜ ᱱᱚᱣᱟ ᱥᱟᱱᱛᱟᱞ ᱦᱤᱥᱟᱹᱵ ᱛᱮ ᱤᱧᱟᱹᱜ ᱫᱟᱭ ᱮᱵᱚᱝ ᱫᱟᱭᱤᱛᱛᱚ ᱪᱟᱵᱟᱭᱮᱱᱟ᱾ ᱱᱚᱣᱟ ᱫᱚ ᱚᱠᱚᱭ ᱦᱚᱸ ᱟᱞᱚᱵᱚᱱ ᱢᱚᱱᱮᱭ ᱢᱟ᱾ ᱚᱫᱷᱤᱠᱟᱨ ᱫᱚ ᱡᱚᱛᱚ ᱦᱚᱲ ᱜᱮ ᱠᱟᱛᱷᱟ ᱵᱚᱱ ᱞᱟᱹᱭ ᱮᱫᱟ, ᱦᱟᱹᱱᱤ ᱪᱮᱫ ᱮ ᱪᱤᱠᱟ ᱠᱮᱫᱟ, ᱱᱩᱭ ᱪᱮᱫ ᱮ ᱪᱤᱠᱟ ᱠᱮᱫᱟ, ᱢᱮᱱᱠᱷᱟᱱ ᱫᱟᱭᱤᱛᱛᱚ ᱫᱚ ᱦᱩᱭᱩᱜ ᱠᱟᱱᱟ ᱚᱫᱷᱤᱠᱟᱨ ᱯᱟᱱᱛᱮ ᱯᱤᱛᱟᱹ ᱨᱮ ᱫᱟᱹᱲᱟ᱾ ᱫᱟᱭᱤᱛᱛᱚ, ᱱᱚᱣᱟ ᱫᱟᱭᱤᱛᱛᱚ ᱟᱯᱱᱟᱨ ᱟᱯᱱᱟᱨ ᱛᱤᱱᱟᱹᱜ ᱜᱟᱱ ᱵᱚᱱ ᱯᱟᱞᱚᱱ ᱞᱟᱹᱜᱤᱫᱚᱜ ᱠᱟᱱᱟ, ᱱᱚᱣᱟ ᱟᱯᱱᱟᱨ ᱟᱯᱱᱟᱨ ᱵᱚᱱ ᱠᱩᱞᱤᱜ ᱢᱟ᱾ ᱟᱯᱱᱟᱨ ᱟᱯᱱᱟᱨᱟᱜ ᱪᱷᱟᱴᱠᱟ ᱵᱚᱱ ᱡᱚᱜ ᱞᱮᱠᱷᱟᱱ ᱜᱮ ᱜᱚᱴᱟ ᱠᱩᱞᱦᱤ ᱜᱮ ᱥᱟᱯᱷᱟ᱾ ᱢᱮᱱᱠᱷᱟᱱ ᱟᱯᱱᱟᱨᱟᱜ ᱪᱷᱟᱴᱠᱟ ᱵᱟᱵᱚᱱ ᱡᱚᱜᱮᱫ ᱛᱮᱜᱮ ᱚᱠᱟᱴᱟᱜ ᱠᱩᱞᱦᱤ ᱵᱟᱝ ᱛᱟᱦᱮᱸ ᱠᱟᱱᱟ᱾ ᱟᱫᱚ ᱚᱱᱟᱛᱤᱧ ᱞᱟᱹᱭᱟ, ᱛᱤᱦᱤᱧ ᱫᱚ ᱡᱟᱦᱟᱸ ᱫᱷᱚᱨᱚᱢ ᱠᱳᱰ ᱠᱚᱢᱤᱴᱤ, ᱫᱷᱚᱨᱚᱢ ᱠᱳᱰ ᱠᱚᱢᱤᱴᱤ ᱞᱮᱠᱟ ᱠᱟᱛᱮ ᱜᱮ, ᱫᱷᱚᱨᱚᱢ ᱠᱳᱰ ᱠᱚᱢᱤᱴᱤ ᱡᱟᱦᱟᱸᱭ ᱵᱚᱱ ᱩᱭᱦᱟᱹᱨ ᱟᱠᱟᱱᱟ, ᱫᱷᱚᱨᱚᱢ ᱠᱳᱰ ᱠᱚᱢᱤᱴᱤ ᱨᱮᱱᱟᱜ ᱟᱹᱭᱩᱨᱤᱭᱟᱹ ᱡᱟᱦᱟᱸ ᱞᱮᱠᱟ ᱠᱚ ᱟᱹᱭᱩᱨᱮᱫ ᱵᱚᱱᱟ, ᱱᱚᱣᱟ ᱯᱮᱱᱮ ᱜᱚᱴᱟᱝ ᱞᱟᱹᱲᱦᱟᱹᱭ ᱨᱮ ᱡᱚᱛᱚ ᱦᱚᱲ ᱜᱮ ᱥᱟᱹᱢᱤᱞᱚᱜ ᱦᱩᱭᱩᱜᱼᱟ᱾ ᱟᱨ ᱵᱟᱝᱠᱷᱟᱱ ᱫᱚ ᱱᱚᱣᱟ ᱫᱚ ᱵᱮᱫᱷᱚᱨᱚᱢ ᱨᱮᱭᱟᱜ ᱠᱟᱹᱢᱤ ᱦᱩᱭᱩᱜᱼᱟ, ᱡᱟᱦᱟᱸ ᱫᱚ ᱢᱤᱫᱴᱮᱱ ᱚᱝᱥᱚ ᱠᱟᱹᱢᱤ ᱢᱟᱹᱱᱢᱤ ᱫᱚᱠᱚ ᱞᱟᱹᱞᱟᱹᱭ ᱠᱟᱱᱟ ᱪᱮᱫ? ᱟᱞᱮᱭᱟᱜ ᱫᱷᱚᱨᱚᱢ ᱫᱚ ᱦᱩᱭᱩᱜ ᱠᱟᱱᱟ ᱵᱤᱫᱤᱱ ᱫᱷᱚᱨᱚᱢ᱾ ᱟᱫᱚ ᱵᱤᱫᱤᱱ ᱨᱮᱭᱟᱜ ᱢᱟᱱᱮ ᱛᱮᱫ ᱜᱮ ᱵᱟᱠᱚ ᱵᱟᱲᱟᱭᱟ, ᱟᱨ ᱞᱟᱹᱞᱟᱹᱭ ᱠᱟᱱᱟ ᱠᱚ ᱵᱤᱫᱤᱱ ᱫᱷᱚᱨᱚᱢ᱾ ᱡᱟᱦᱟᱸᱭ ᱠᱚᱵᱚᱱ ᱵᱟᱲᱟᱭ ᱠᱷᱟᱡ ᱫᱚ ᱛᱤᱱᱟᱹᱜ ᱢᱚᱱ ᱨᱮ ᱫᱩᱠ ᱟᱨ ᱦᱟᱨᱠᱮᱛ ᱵᱩᱡᱷᱟᱹᱜ ᱠᱟᱱᱟ, ᱱᱚᱣᱟ ᱫᱚ ᱯᱟᱥᱮᱡ ᱵᱚᱱ ᱟᱴᱠᱟᱨᱮᱫ ᱜᱮᱭᱟ᱾ ᱟᱯᱱᱟᱨ ᱟᱯᱱᱟᱨ ᱛᱮ ᱡᱟᱦᱟᱸᱭ ᱢᱮᱱᱚᱜᱚᱜᱼᱟ, ᱤᱧ ᱟᱞᱮᱭᱟᱜ ᱫᱷᱚᱨᱚᱢ ᱫᱚ ᱯᱟᱹᱯᱤ ᱫᱷᱚᱨᱚᱢ ᱠᱟᱱᱟ, ᱱᱩᱱᱟᱹᱜ ᱱᱚᱣᱟ ᱠᱷᱚᱱ ᱟᱨ ᱠᱟᱹᱦᱤᱥᱚᱜ ᱨᱮᱭᱟᱜ, ᱫᱩᱠ ᱧᱟᱢ ᱨᱮᱭᱟᱜ ᱠᱟᱛᱷᱟ ᱫᱚ ᱟᱨ ᱪᱮᱫ ᱦᱩᱭ ᱫᱟᱲᱮᱭᱟᱜᱼᱟ? ᱡᱟᱦᱟᱸᱭ ᱱᱚᱣᱟ ᱠᱟᱛᱷᱟ ᱠᱚ ᱵᱮᱵᱚᱦᱟᱨ ᱦᱚᱪᱚ ᱟᱠᱟᱫ ᱵᱚᱱᱟ, ᱩᱱᱠᱩ ᱦᱚᱸ ᱵᱟᱠᱚ ᱵᱟᱲᱟᱭᱟ᱾ ᱟᱨ ᱟᱵᱚ ᱦᱚᱸᱵᱚᱱ ᱢᱮᱱᱫᱟ, ᱦᱮᱸ, ᱵᱤᱫᱤᱱ ᱟᱹᱲᱟᱹ ᱢᱟ ᱟᱹᱰᱤ ᱢᱚᱡᱽ ᱟᱸᱡᱚᱢᱚᱜ ᱠᱟᱱ, ᱟᱵᱚ ᱦᱚᱸ ᱟᱵᱚ ᱛᱮᱵᱚᱱ ᱞᱟᱹᱭᱫᱟ ᱵᱤᱫᱤᱱ᱾ ᱢᱩᱨᱥᱤᱫᱟᱵᱟᱫᱽ ᱨᱮᱫᱚ ᱚᱱᱟᱛᱮ ᱟᱞᱮ ᱫᱚ ᱯᱚᱨᱤᱥᱠᱟᱨ ᱞᱮ ᱢᱮᱱ ᱠᱟᱜ ᱠᱚᱣᱟ, ᱵᱤᱫᱤᱱ ᱠᱟᱛᱷᱟ ᱫᱚ ᱟᱞᱚᱯᱮ ᱞᱟᱹᱭᱟ᱾ ᱠᱟᱛᱷᱟ ᱛᱮ ᱡᱩᱫᱤ ᱵᱟᱯᱮ ᱵᱟᱛᱟᱣ ᱠᱷᱟᱡ, ᱵᱟᱛᱟ ᱛᱮᱦᱚᱸ ᱞᱮ ᱵᱟᱛᱟᱣ ᱦᱚᱪᱚ ᱯᱮᱭᱟ᱾ ᱛᱚ ᱵᱟᱛᱟ ᱛᱮᱦᱚᱸ ᱞᱮ ᱵᱟᱛᱟᱣ ᱦᱚᱪᱚ ᱠᱟᱜ ᱠᱚᱣᱟ᱾ ᱱᱤᱛᱚᱜ ᱫᱚ ᱢᱩᱨᱥᱤᱫᱟᱵᱟᱫᱽ ᱨᱮᱫᱚ ᱵᱤᱫᱤᱱ ᱠᱟᱛᱷᱟ ᱫᱚ ᱵᱟᱠᱚ ᱞᱟᱹᱭ ᱵᱟᱲᱟᱭᱟ᱾ ᱛᱚ ᱚᱱᱟ ᱤᱭᱟᱹᱛᱮᱧ ᱞᱟᱹᱭᱫᱟ, ᱛᱮᱦᱮᱧ ᱫᱚ ᱟᱵᱚ ᱫᱷᱚᱨᱚᱢ ᱯᱟᱸᱡᱟ ᱞᱟᱹᱜᱤᱫ ᱟᱵᱚᱣᱟᱜ ᱫᱷᱚᱨᱚᱢ ᱠᱟᱹᱢᱤ ᱟᱹᱣᱨᱤ ᱵᱚᱱ ᱠᱟᱹᱢᱤ ᱯᱩᱨᱟᱹᱣᱟ᱾ ᱫᱷᱚᱨᱚᱢ ᱠᱟᱹᱢᱤ ᱯᱩᱨᱟᱹᱣ ᱞᱟᱹᱜᱤᱫ ᱛᱮ ᱟᱵᱚ ᱵᱚᱱ ᱪᱷᱩᱴᱟᱹᱜᱼᱟ᱾ ᱟᱹᱫᱤᱵᱟᱹᱥᱤ ᱥᱚᱵᱫᱚ ᱴᱤᱠᱟᱹᱣ ᱫᱚᱦᱚᱭ ᱞᱟᱹᱜᱤᱫ ᱛᱮ, ᱥᱟᱱᱛᱟᱞ ᱥᱚᱵᱫᱚ ᱴᱤᱠᱟᱹᱣ ᱫᱚᱦᱚᱭ ᱞᱟᱹᱜᱤᱫ ᱛᱮ ᱚᱱᱟ ᱠᱚ ᱨᱮᱭᱟᱜ ᱡᱟᱦᱟᱸ ᱱᱤᱥᱴᱟᱹᱱ ᱠᱟᱱᱟ, ᱚᱱᱟ ᱵᱚᱱ ᱯᱟᱸᱡᱟ ᱜᱚᱴᱟᱭᱟ ᱟᱨ ᱵᱚᱱ ᱞᱟᱹᱲᱦᱟᱹᱭᱟ᱾ ᱮᱱᱠᱷᱟᱱ ᱛᱮ ᱟᱵᱚᱣᱟᱜ ᱫᱷᱚᱨᱚᱢ ᱥᱟᱨᱚᱜ ᱜᱮᱭᱟ, ᱥᱟᱹᱜᱩᱱᱚᱜ ᱜᱮᱭᱟ, ᱵᱷᱳᱴ ᱵᱚᱱ ᱧᱟᱢ ᱜᱮᱭᱟ᱾ ᱱᱮᱜᱼᱮ ᱱᱤᱭᱟᱹ ᱠᱚ ᱢᱤᱫ ᱵᱟᱨ ᱠᱟᱛᱷᱟ ᱦᱩᱰᱤᱧ ᱢᱟᱹᱪᱷᱤ ᱛᱮ ᱢᱮᱱ ᱠᱟᱛᱮ ᱡᱚᱛᱚ ᱦᱚᱲ ᱜᱮ ᱫᱚᱦᱲᱟ ᱛᱮ ᱟᱨᱦᱚᱸ ᱡᱚᱦᱟᱨ ᱟᱨ ᱥᱟᱨᱦᱟᱣ ᱵᱟᱲᱟᱭ ᱦᱚᱪᱚ ᱠᱟᱛᱮ ᱤᱧ ᱢᱩᱪᱟᱹᱫᱮᱫ ᱠᱟᱱᱟ᱾ ᱟᱹᱰᱤ ᱟᱹᱰᱤ ᱥᱟᱨᱦᱟᱣ ᱢᱩᱨᱥᱤᱫᱟᱵᱟᱫᱽ ᱠᱷᱚᱱ ᱦᱮᱡ ᱞᱮᱱ ᱢᱟᱱᱚᱛᱟᱱ ᱢᱤᱥᱛᱨᱤ ᱴᱩᱰᱩ ᱜᱚᱢᱠᱮ, ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ᱾ ᱟᱫᱚ ᱱᱤᱛᱚᱜ ᱢᱩᱪᱟᱹᱫ ᱨᱮ Thank you very much visits again. Do support with your valuable opinion, like and subscribe. ᱱᱤᱛᱚᱜ ᱫᱚ ᱠᱷᱟᱴᱚ ᱢᱟᱪᱷᱟ ᱧᱚᱜ ᱛᱮ ᱟᱭᱟᱜ ᱫᱟᱢᱟᱱ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱢᱚᱫᱚᱱ ᱢᱳᱦᱚᱱ ᱵᱟᱹᱵᱩ, ᱫᱮᱞᱟ ᱱᱚᱣᱟ ᱥᱴᱮᱡ ᱥᱮᱫ ᱜᱮ᱾ ᱛᱮᱦᱮᱧ ᱱᱚᱣᱟ ᱫᱩᱨᱜᱟᱯᱩᱨ ᱰᱤᱡᱩᱱ ᱮᱞᱟᱠᱟ ᱨᱮ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱯᱮ ᱢᱟᱦᱟ ᱨᱮᱱᱟᱜ ᱡᱟᱦᱟᱸ ᱦᱮᱞᱢᱮᱞ ᱥᱟᱹᱦᱤ ᱡᱩᱦᱤ ᱵᱚᱱ ᱥᱟᱯᱲᱟᱣ ᱟᱠᱟᱫᱼᱟ, ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱ ᱟᱨ ᱥᱟᱹᱛ ᱥᱟᱯᱲᱟᱣ ᱜᱚᱲᱚ ᱥᱚᱯᱚᱦᱚᱫ ᱨᱮᱫᱚ ᱱᱚᱣᱟ ᱫᱩᱨᱜᱟᱯᱩᱨ ᱵᱤᱡᱩᱱ ᱡᱟᱦᱮᱨ ᱛᱷᱟᱱ ᱠᱚᱢᱤᱴᱤ ᱯᱟᱦᱴᱟ ᱠᱷᱚᱱ ᱥᱟᱯᱲᱟᱣ ᱟᱠᱟᱱᱟ᱾ ᱚᱱᱟ ᱞᱟᱜᱟᱫ ᱛᱮ ᱛᱮᱦᱮᱧ ᱤᱧ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱤᱧ ᱮᱢᱟ ᱠᱚ ᱠᱟᱱ ᱛᱟᱵᱚᱱᱟ᱾ ᱛᱮᱦᱮᱧ ᱫᱚᱥᱟᱨ ᱫᱤᱱ ᱦᱤᱞᱳᱜ ᱱᱚᱣᱟ ᱦᱮᱞᱢᱮᱞ ᱨᱮ ᱥᱮᱴᱮᱨ ᱢᱮᱱᱟᱜ ᱟᱠᱟᱫ ᱠᱚ ᱛᱟᱵᱚᱱᱟ ᱢᱟᱹᱱᱟᱱ ᱯᱮᱲᱟ ᱠᱚ, ᱱᱮᱣᱛᱟ ᱯᱮᱲᱟ ᱠᱚ, ᱱᱚᱰᱮ ᱰᱚᱠᱴᱚᱨ ᱥᱩᱥᱤᱞ ᱦᱟᱸᱥᱫᱟ ᱜᱚᱢᱠᱮ, ᱱᱚᱰᱮ ᱯᱩᱨᱱᱚ ᱪᱚᱱᱫᱨᱚ ᱥᱚᱨᱮᱱ ᱜᱚᱢᱠᱮ, ᱱᱚᱰᱮ ᱤᱱᱫᱨᱚ ᱱᱟᱨᱟᱭᱚᱱ ᱢᱟᱹᱡᱷᱤ ᱜᱚᱢᱠᱮ, ᱚᱱᱟ ᱥᱟᱶᱛᱮ ᱠᱚᱱᱵᱷᱮᱱᱟᱨ, ᱡᱚᱭᱮᱱᱴ ᱠᱚᱱᱵᱷᱮᱱᱟᱨ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱜᱚᱢᱠᱮ ᱠᱚ ᱢᱮᱱᱟᱜ ᱟᱠᱟᱫ ᱠᱚ ᱛᱟᱵᱚᱱᱟ᱾ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱦᱮᱞᱢᱮᱞ ᱥᱟᱯᱲᱟᱣ ᱟᱠᱟᱱᱟ, ᱟᱵᱚ ᱱᱚᱣᱟ ᱨᱮᱱᱟᱜ ᱩᱫᱽᱫᱮᱥᱥᱚ ᱛᱟᱵᱚᱱ ᱫᱚ ᱪᱮᱫ? ᱟᱱᱛᱚᱨᱡᱟᱛᱤᱠ ᱚᱨᱛᱷᱟᱛ ᱡᱮᱜᱮᱛ ᱡᱟᱠᱟᱛ ᱥᱟᱹᱨᱤ ᱫᱷᱚᱨᱚᱢ ᱡᱟᱦᱟᱸ ᱦᱮᱞᱢᱮᱞ ᱱᱚᱰᱮ ᱵᱚᱱ ᱥᱟᱯᱲᱟᱣ ᱟᱠᱟᱫᱟ, ᱥᱟᱹᱨᱤ ᱫᱷᱚᱨᱚᱢ ᱥᱟᱨᱟ ᱵᱷᱟᱨᱚᱛ ᱵᱚᱨᱥᱚ ᱪᱮᱫᱟᱜ ᱥᱮ ᱫᱷᱟᱹᱨᱛᱤ ᱡᱟᱠᱟᱛ ᱟᱵᱚᱣᱟᱜ ᱱᱚᱣᱟ ᱥᱟᱹᱨᱤ ᱫᱷᱚᱨᱚᱢ ᱚᱠᱟ ᱞᱮᱠᱟ ᱟᱵᱚ ᱵᱚᱱ ᱢᱟᱱᱟᱣ ᱵᱟᱛᱟᱣ ᱮᱫᱟ, ᱪᱟᱨᱪᱟᱣ ᱮᱫᱟ ᱵᱚᱱ, ᱮᱵᱚᱝ ᱱᱚᱣᱟ ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱯᱚᱱᱚᱛ ᱨᱮ ᱟᱛᱷᱟᱢ ᱟᱭᱢᱟ ᱜᱮ ᱥᱟᱱᱛᱟᱲ ᱦᱚᱲ ᱦᱮᱱᱟᱜ ᱟᱠᱟᱫ ᱵᱚᱱᱟ, ᱟᱵᱚ ᱥᱟᱹᱨᱤ ᱫᱷᱚᱨᱚᱢ ᱫᱚ ᱚᱠᱟ ᱞᱮᱠᱟ ᱵᱚᱱ ᱪᱟᱨᱪᱟᱣ ᱮᱫᱟ, ᱞᱟᱹᱭ ᱫᱟᱵᱚᱱ, ᱢᱮᱱ ᱫᱟᱵᱚᱱ, ᱦᱚᱲ ᱛᱤᱱᱟᱹᱜ ᱵᱚᱱ ᱟᱸᱜᱚᱪ ᱟᱠᱟᱫᱟ᱾ ᱚᱱᱟ ᱠᱷᱟᱹᱛᱤᱨ ᱛᱮ ᱛᱮᱦᱮᱧ ᱚᱱᱟ ᱥᱟᱹᱨᱤ ᱫᱷᱚᱨᱚᱢ ᱟᱱᱛᱚᱨᱡᱟᱛᱤᱠ ᱨᱮᱱ ᱟᱵᱚ, ᱚᱨᱛᱷᱟᱛ ᱡᱮᱜᱮᱛ ᱡᱟᱠᱟᱛ ᱨᱮᱱ ᱥᱟᱱᱟᱢ ᱥᱟᱱᱛᱟᱲ ᱵᱚᱭᱦᱟ ᱠᱚ ᱱᱚᱣᱟ ᱵᱚᱱ ᱟᱸᱜᱚᱪ ᱢᱟ᱾ ᱮᱵᱚᱝ ᱟᱸᱜᱚᱪ ᱦᱚᱪᱚ ᱠᱟᱛᱮ ᱟᱯᱟᱱ ᱟᱹᱯᱤᱱ ᱫᱤᱥᱚᱢ ᱨᱮ, ᱟᱯᱟᱱ ᱟᱹᱯᱤᱱ ᱯᱚᱱᱚᱛ ᱨᱮ ᱥᱚᱨᱠᱟᱨ ᱵᱚᱱ ᱟᱸᱜᱚᱪ ᱦᱚᱪᱚᱭᱮᱭᱟ᱾ ᱱᱚᱣᱟ ᱜᱮ ᱛᱟᱵᱚᱱ ᱛᱮᱦᱮᱧ ᱫᱚ ᱱᱚᱣᱟ ᱦᱮᱞᱢᱮᱞ ᱨᱮ ᱥᱟᱱᱟᱢ ᱦᱚᱲ ᱢᱤᱫ ᱴᱷᱮᱱ ᱡᱟᱣᱨᱟ ᱠᱟᱛᱮ ᱱᱚᱣᱟ ᱨᱚᱯᱚᱲ ᱜᱚᱴᱟᱜ ᱠᱟᱱᱟ᱾ ᱛᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱫᱚ ᱪᱤᱠᱟᱹ ᱞᱮᱠᱟᱛᱮ ᱛᱮᱭᱟᱨ ᱜᱚᱫ ᱮᱱᱟ? ᱪᱮᱫ ᱟᱱᱟᱴ ᱦᱩᱭ ᱜᱚᱫ ᱮᱱᱟ? ᱱᱩᱱ ᱫᱤᱱ ᱫᱚ ᱵᱟᱝ ᱛᱟᱦᱮᱸ ᱠᱟᱱᱟ᱾ ᱟᱯᱮ ᱯᱮ ᱵᱟᱰᱟᱭᱟ, ᱫᱤᱥᱚᱢ ᱨᱮᱱᱟᱜ ᱨᱟᱡᱽᱟᱹᱨᱤ, ᱨᱟᱱ ᱟᱹᱨᱤ ᱠᱚ ᱡᱟᱦᱟᱸ ᱱᱤᱛᱚᱜ ᱪᱟᱞᱟᱜ ᱠᱟᱱᱟ, 2019 ᱥᱟᱞ ᱨᱮ ᱱᱚᱝᱠᱟᱱ ᱢᱤᱫᱴᱟᱝ ᱯᱚᱨᱤᱥᱛᱷᱤᱛᱤ ᱦᱮᱡ ᱮᱱᱟ᱾ ᱟᱯᱮ ᱯᱮ ᱵᱟᱰᱟᱭᱟ, 1955 ᱥᱟᱞ ᱨᱮᱱᱟᱜ NRC ᱟᱨ NPR ᱫᱤᱥᱚᱢ ᱨᱮ, ᱠᱟᱜᱚᱡᱽ ᱨᱮ, ᱨᱮᱰᱤᱭᱳ, ᱴᱤᱵᱷᱤ ᱠᱚᱨᱮ ᱩᱛᱷᱟᱹᱞ ᱯᱟᱛᱟᱞ ᱪᱟᱞᱟᱜ ᱠᱟᱱᱟ, ᱨᱟᱡᱽᱟᱹᱨᱤ ᱠᱚ ᱨᱟᱯᱟᱪᱟᱜ ᱠᱟᱱᱟ, ᱠᱟᱛᱷᱟ ᱛᱮ ᱫᱤᱥᱚᱢ ᱦᱚᱲ ᱠᱚ ᱦᱟᱱᱛᱮ ᱱᱟᱛᱮᱜ ᱠᱟᱱᱟ, ᱚᱠᱚᱭ ᱡᱮᱣᱮᱫ ᱮ ᱛᱟᱦᱮᱱᱟ ᱱᱟᱜᱚᱨᱤᱠ ᱞᱮᱠᱟᱛᱮ, ᱚᱠᱚᱭ ᱵᱟᱭ ᱛᱟᱦᱮᱱᱟ, ᱚᱱᱠᱟᱱ ᱯᱚᱨᱤᱥᱛᱷᱤᱛᱤ ᱨᱮ᱾ ᱢᱮᱱᱠᱷᱟᱱ ᱠᱮᱱᱫᱨᱤᱭᱚ ᱥᱚᱨᱠᱟᱨ ᱩᱱ ᱥᱚᱢᱚᱭ ᱪᱮᱫ ᱮ ᱪᱤᱠᱟᱹ ᱠᱮᱫᱟ ᱵᱟᱲᱟᱭᱟᱯᱮ? 2019 ᱥᱟᱞ ᱰᱤᱥᱮᱢᱵᱚᱨ ᱨᱮ CAA ᱪᱟᱹᱞᱩ ᱠᱮᱫᱟᱭ, ᱢᱟᱱᱮ ᱥᱤᱴᱤᱡᱮᱱᱥᱤᱯ ᱟᱢᱮᱱᱰᱢᱮᱱᱴ ᱮᱠᱴ ᱞᱟᱹᱜᱩ ᱠᱮᱫᱟᱭ᱾ ᱚᱱᱟᱨᱮ ᱪᱮᱫ ᱦᱩᱭᱱᱟ? ᱵᱟᱦᱨᱮ ᱫᱤᱥᱚᱢ ᱨᱮ ᱩᱱ ᱥᱚᱢᱚᱭ ᱨᱮ, ᱚᱨᱛᱷᱟᱛ ᱯᱟᱠᱤᱥᱛᱟᱱ, ᱟᱯᱷᱜᱟᱱᱤᱥᱛᱟᱱ, ᱵᱟᱝᱞᱟᱫᱮᱥ, ᱢᱟᱭᱱᱢᱟᱨ, ᱮᱢᱟᱱ ᱠᱚᱨᱮ ᱫᱤᱥᱚᱢ ᱠᱚᱨᱮ ᱡᱮ ᱦᱚᱸᱜᱼᱚᱭ ᱡᱮ ᱟᱭᱢᱟ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱱᱩᱠᱩ ᱠᱚ ᱱᱟᱦᱟᱪᱟᱨᱚᱜ ᱠᱟᱱ ᱛᱟᱦᱮᱸᱫ᱾ ᱛᱚ ᱱᱩᱠᱩ ᱵᱟᱧᱪᱟᱣ ᱞᱟᱜᱟᱫ ᱛᱮ ᱱᱩᱭ ᱥᱚᱨᱠᱟᱨ CAA ᱪᱟᱹᱞᱩ ᱠᱟᱛᱮ ᱯᱚᱱᱛᱷᱟ ᱠᱮᱫᱟᱭ, ᱩᱭᱦᱟᱹᱨ ᱵᱷᱟᱵᱽᱱᱟ ᱠᱮᱫᱟᱭ ᱡᱮ ᱛᱩᱨᱩᱭ ᱜᱚᱴᱟᱝ ᱫᱷᱚᱨᱚᱢ ᱨᱮᱱ ᱦᱚᱲ ᱡᱟᱦᱟᱸ ᱵᱟᱦᱨᱮ ᱫᱤᱥᱚᱢ ᱨᱮᱠᱚ ᱱᱟᱦᱟᱪᱟᱨᱚᱜ ᱠᱟᱱᱟ, ᱩᱱᱠᱩ ᱱᱚᱣᱟ ᱫᱤᱥᱚᱢ ᱨᱮ, ᱵᱷᱟᱨᱚᱛ ᱵᱚᱨᱥᱚ ᱨᱮ ᱦᱮᱡ ᱠᱟᱛᱮ ᱱᱟᱜᱚᱨᱤᱠ ᱫᱟᱲᱮᱭᱟᱜ ᱠᱚ, ᱱᱚᱣᱟ ᱚᱫᱷᱤᱠᱟᱨ ᱠᱚ ᱧᱟᱢ ᱢᱟ᱾ ᱱᱚᱣᱟ ᱠᱷᱟᱹᱛᱤᱨ ᱛᱮ ᱱᱚᱣᱟ ᱩᱱᱠᱩ ᱛᱩᱨᱩᱭ ᱜᱚᱴᱟᱝ ᱫᱷᱚᱨᱚᱢ ᱨᱮᱱ ᱦᱚᱲ ᱫᱚᱠᱚ ᱪᱤᱞᱤ ᱠᱟᱱᱟ? ᱦᱤᱱᱫᱩ ᱠᱟᱱᱟ ᱠᱚ, ᱠᱷᱨᱤᱥᱴᱟᱱ ᱠᱟᱱᱟ ᱠᱚ, ᱵᱳᱫᱽᱫᱷᱚ, ᱡᱳᱱ, ᱯᱟᱨᱥᱤ, ᱥᱤᱠᱷ᱾ ᱛᱩᱨᱩᱭ ᱜᱚᱴᱟᱝ ᱫᱷᱚᱨᱚᱢ ᱨᱮᱱ ᱦᱚᱲ ᱱᱚᱣᱟ ᱵᱷᱟᱨᱚᱛ ᱵᱚᱨᱥᱚ ᱨᱮ ᱡᱩᱫᱤ ᱠᱚ ᱱᱟᱦᱟᱪᱟᱨᱚᱜ ᱠᱟᱱᱟ, ᱩᱱᱠᱩ ᱦᱚᱲ ᱱᱚᱣᱟ ᱫᱤᱥᱚᱢ ᱨᱮ ᱟᱨᱡᱤ ᱞᱮᱠᱷᱟᱱ ᱠᱚ ᱱᱟᱜᱚᱨᱤᱠ ᱫᱟᱲᱮ᱾ ᱟᱫᱚ ᱧᱮᱞ ᱮᱱᱟ ᱛᱩᱨᱩᱭ ᱜᱚᱴᱟᱝ ᱦᱚᱲ, ᱢᱮᱱᱠᱷᱟᱱ ᱛᱩᱲᱩᱠᱟᱜ ᱫᱷᱚᱨᱚᱢ ᱫᱚ ᱵᱟᱫ ᱟᱠᱟᱫᱟ ᱠᱚ᱾ ᱢᱮᱱᱠᱷᱟᱱ ᱧᱮᱞᱚᱜ ᱠᱟᱱᱟ ᱟᱵᱚᱣᱟᱜ ᱫᱷᱚᱨᱚᱢ ᱦᱚᱸ ᱵᱟᱹᱱᱩᱜᱼᱟ᱾ ᱟᱵᱚᱨᱮᱱ ᱦᱚᱲ ᱦᱚᱸᱛᱚ ᱵᱟᱝᱞᱟᱫᱮᱥ ᱥᱮ ᱟᱯᱷᱜᱟᱱᱤᱥᱛᱟᱱ, ᱯᱟᱠᱤᱥᱛᱟᱱ ᱨᱮᱱ ᱠᱚ ᱛᱟᱦᱮᱸ ᱫᱟᱲᱮᱭᱟᱜᱼᱟ, ᱱᱮᱯᱟᱞ ᱨᱮᱠᱚ ᱛᱟᱦᱮᱸ ᱫᱟᱲᱮᱭᱟᱜᱼᱟ᱾ ᱛᱚ ᱚᱸᱰᱮ ᱡᱩᱫᱤ ᱠᱚ ᱟᱵᱚ ᱠᱚ ᱱᱟᱦᱟᱪᱟᱨᱚᱜ ᱛᱟᱵᱚᱱᱟ, ᱟᱵᱚ ᱫᱚ ᱛᱟᱦᱚᱞᱮ ᱚᱠᱚᱭᱟᱜ ᱫᱷᱚᱨᱚᱢ ᱨᱮ ᱚᱞ ᱠᱟᱛᱮ ᱵᱚᱱ ᱵᱟᱧᱪᱟᱜᱼᱟ? ᱛᱟᱦᱚᱞᱮ ᱛᱩᱨᱩᱭ ᱜᱚᱴᱟᱝ ᱫᱷᱚᱨᱚᱢ ᱜᱮ ᱚᱞ ᱦᱩᱭᱩᱜ ᱠᱟᱱ ᱛᱟᱵᱚᱱᱟ᱾ ᱛᱟᱦᱚᱞᱮ ᱪᱮᱫ ᱟᱵᱚᱣᱟᱜ ᱫᱷᱚᱨᱚᱢ, ᱥᱟᱱᱛᱟᱲᱟᱜ ᱫᱷᱚᱨᱚᱢ ᱡᱮ ᱥᱟᱹᱨᱤ ᱫᱷᱚᱨᱚᱢ, ᱱᱚᱣᱟ ᱵᱷᱟᱨᱚᱛ ᱵᱚᱨᱥᱚ ᱠᱷᱚᱱ ᱟᱫᱚ ᱟᱫᱚᱜ ᱠᱟᱱᱟ᱾ ᱟᱫᱚ ᱚᱱᱟ ᱚᱠᱛᱚ ᱨᱮ 2019 ᱥᱟᱞ ᱴᱷᱤᱠ ᱜᱚᱴᱟ ᱵᱚᱪᱷᱚᱨ ᱜᱮ ᱱᱚᱝᱠᱟ ᱛᱳᱞᱯᱟᱲ ᱪᱟᱞᱟᱜ ᱠᱟᱱᱟ, ᱚᱠᱚᱭ ᱱᱟᱜᱚᱨᱤᱠᱚᱜᱼᱟ, ᱚᱠᱚᱭ ᱵᱟᱭ ᱱᱟᱜᱚᱨᱤᱠᱚᱜᱼᱟ᱾ ᱚᱱᱟ ᱚᱠᱛᱚ ᱨᱮ ᱯᱚᱪᱷᱤᱢ ᱵᱟᱝᱞᱟ ᱯᱚᱱᱚᱛ ᱥᱮᱢᱞᱮᱫ ᱩᱭᱦᱟᱹᱨ ᱠᱮᱫᱟᱭ, ᱟᱵᱚᱣᱟᱜ ᱫᱷᱚᱨᱚᱢ ᱞᱟᱹᱠᱛᱤ ᱢᱮᱱᱟᱜᱼᱟ᱾ ᱩᱱᱤ ᱦᱚᱸ ᱩᱭᱦᱟᱹᱨ ᱵᱷᱟᱵᱽᱱᱟᱭᱮᱫᱟ, ᱟᱨᱚ ᱮᱴᱟᱜ ᱜᱟᱶᱛᱟ ᱥᱟᱶ ᱜᱟᱞᱢᱟᱨᱟᱣ ᱦᱩᱭᱩᱜᱼᱟ, ᱟᱵᱚᱣᱟᱜ ᱱᱚᱣᱟ ᱫᱷᱚᱨᱚᱢ ᱪᱤᱠᱟᱹ ᱞᱮᱠᱟᱛᱮ ᱵᱚᱱ ᱡᱮᱣᱮᱫ ᱫᱚᱦᱚᱭᱟ, ᱪᱤᱠᱟᱹ ᱞᱮᱠᱟᱛᱮ ᱱᱚᱣᱟ CAA ᱨᱮ ᱛᱟᱹᱞᱤᱠᱟ ᱨᱮ ᱟᱵᱚᱣᱟᱜ ᱫᱷᱚᱨᱚᱢ ᱦᱚᱸᱵᱚᱱ ᱟᱹᱜᱩ ᱫᱟᱲᱮᱭᱟᱜᱼᱟ᱾ ᱛᱚᱵᱮ ᱟᱵᱚᱨᱮᱱ ᱦᱚᱲ ᱱᱚᱣᱟ ᱫᱷᱚᱨᱚᱢ ᱞᱟᱹᱭ ᱠᱟᱛᱮ ᱩᱱᱠᱩ ᱦᱚᱸᱠᱚ ᱱᱚᱣᱟ ᱫᱤᱥᱚᱢ ᱨᱮᱱ ᱱᱟᱜᱚᱨᱤᱠ ᱠᱚ ᱦᱩᱭ ᱫᱟᱲᱮᱭᱟᱜᱼᱟ, ᱵᱟᱦᱨᱮ ᱫᱤᱥᱚᱢ ᱨᱮ ᱡᱟᱦᱟᱸ ᱠᱚ ᱱᱟᱦᱟᱪᱟᱨᱚᱜ ᱠᱟᱱᱟ ᱩᱱᱠᱩ ᱦᱚᱸᱠᱚ ᱡᱮᱣᱮᱫ ᱫᱟᱲᱮᱭᱟᱜᱼᱟ, ᱵᱟᱧᱪᱟᱣ ᱫᱟᱲᱮᱭᱟᱜᱼᱟ᱾ ᱛᱚ ᱚᱱᱟ ᱢᱮᱱ ᱠᱟᱛᱮ ᱚᱱᱟ 2019 ᱥᱟᱞ ᱨᱮᱱᱟᱜ ᱡᱟᱦᱟᱸ CAA ᱚᱱᱩᱯᱟᱛ ᱛᱮᱜᱮ, ᱚᱱᱟ ᱯᱚᱨᱮ 2020 ᱥᱟᱞ ᱨᱮ ᱜᱚᱴᱟ ᱫᱤᱥᱚᱢ ᱛᱩᱞ ᱯᱟᱲᱟᱜ ᱠᱟᱱᱟ, ᱢᱮᱱᱠᱷᱟᱱ ᱟᱵᱚ ᱦᱚᱲ ᱦᱚᱸ ᱫᱚᱢᱮ ᱵᱚᱱ ᱩᱭᱦᱟᱹᱨ ᱵᱟᱲᱟᱭᱮᱫᱟ, ᱡᱟᱦᱟᱸᱭ ᱥᱚᱢᱟᱡᱽ ᱠᱚᱵᱚᱱ ᱪᱤᱱᱛᱟᱹᱭᱮᱫᱟ, ᱫᱷᱚᱨᱚᱢ ᱠᱚᱵᱚᱱ ᱪᱤᱱᱛᱟᱹᱭᱮᱫᱟ, ᱞᱟᱠᱪᱟᱨ ᱠᱚᱵᱚᱱ ᱪᱤᱱᱛᱟᱹᱭᱮᱫᱟ, ᱛᱚ ᱢᱮᱱᱠᱷᱟᱱ ᱯᱚᱪᱷᱤᱢ ᱵᱟᱝᱞᱟ ᱥᱮ ᱯᱚᱱᱚᱛ ᱥᱮᱢᱞᱮᱫ ᱠᱷᱚᱱ ᱩᱭᱦᱟᱹᱨ ᱵᱷᱟᱵᱽᱱᱟ ᱠᱟᱛᱮ ᱥᱟᱹᱨᱤ ᱫᱷᱚᱨᱚᱢ ᱵᱟᱭᱥᱤ ᱨᱮᱱ ᱥᱚᱢᱟᱭ ᱠᱤᱥᱠᱩ, ᱩᱱᱤ ᱥᱟᱶ ᱦᱚᱸ ᱨᱚᱯᱚᱲ ᱦᱩᱭᱱᱟ᱾ ᱟᱫᱚ ᱩᱱᱤ ᱞᱟᱹᱭ ᱠᱮᱫᱟᱭ, ᱜᱚᱢᱠᱮ, ᱟᱯᱮ ᱯᱚᱪᱷᱤᱢ ᱵᱟᱝᱞᱟ ᱥᱮᱢᱞᱮᱫ ᱠᱷᱚᱱ ᱢᱟᱥᱮ ᱢᱤᱫᱴᱟᱝ ᱦᱚᱦᱚᱭ ᱛᱟᱵᱚᱱ ᱯᱮ, ᱥᱟᱱᱟᱢ ᱥᱚᱝᱜᱚᱴᱷᱚᱱ ᱜᱮᱵᱚᱱ ᱦᱚᱦᱚ ᱟᱠᱚᱣᱟ᱾ ᱢᱟᱥᱮ ᱥᱚᱢᱚᱭ ᱩᱱᱤ ᱦᱚᱸ ᱢᱤᱫᱴᱟᱝ ᱦᱮᱸ ᱨᱟᱹᱡᱤᱭᱮᱱ ᱜᱮᱭᱟ᱾ ᱚᱱᱟ ᱞᱮᱠᱟᱛᱮ 5 ᱡᱟᱱᱩᱣᱟᱨᱤ 2021 ᱥᱟᱞ ᱨᱮ ᱵᱮᱛᱠᱩᱸᱫᱽᱨᱤ ᱰᱟᱹᱦᱤ ᱨᱮ ᱢᱤᱫᱴᱟᱝ ᱥᱟᱨᱠᱩᱞᱟᱨ ᱟᱲᱟᱜ ᱦᱩᱭᱱᱟ᱾ ᱱᱮᱛᱟᱨ ᱫᱚ ᱯᱷᱳᱱᱮᱨ ᱡᱩᱜᱽ, ᱟᱛᱷᱟᱢ ᱜᱮ ᱟᱲᱟᱜ ᱦᱩᱭᱮᱱ ᱠᱷᱟᱱ ᱚᱸᱰᱮ ᱯᱨᱟᱭ ᱱᱩᱱ ᱢᱟᱨᱟᱝ ᱦᱚᱞ ᱜᱚᱴᱟ ᱠᱚ ᱯᱮᱨᱮᱡ ᱠᱮᱫᱟ, ᱟᱛᱷᱟᱢ ᱥᱚᱝᱜᱚᱴᱷᱚᱱ ᱨᱮᱱ ᱦᱚᱲ ᱠᱚ ᱦᱮᱡ ᱮᱱᱟ᱾ ᱚᱸᱰᱮ ᱫᱚ ᱚᱱᱟ ᱦᱤᱞᱳᱜ 5 ᱛᱟᱹᱨᱤᱠᱷ ᱨᱮᱱᱟᱜ ᱢᱤᱴᱤᱝ ᱫᱚ ᱤᱧ ᱜᱤᱧ ᱯᱨᱤᱥᱟᱭᱤᱰ ᱳᱵᱷᱟᱨ ᱛᱟᱦᱮᱸ ᱠᱟᱱ᱾ ᱩᱱ ᱫᱚ ᱥᱚᱢᱟᱭ ᱵᱟᱹᱵᱩᱭ ᱛᱟᱦᱮᱸ ᱠᱟᱱᱟ ᱟᱨ ᱰᱚᱠᱴᱚᱨ ᱥᱩᱵᱳᱫᱷ ᱦᱟᱸᱥᱫᱟᱭ ᱛᱟᱦᱮᱸ ᱠᱟᱱᱟ᱾ ᱟᱫᱚ ᱥᱟᱱᱟᱢ ᱜᱚᱢᱠᱮ ᱴᱷᱮᱱ ᱱᱚᱣᱟ ᱮᱴᱠᱮᱴᱚᱬᱮ ᱞᱟᱹᱭ ᱥᱚᱫᱚᱨ ᱦᱩᱭᱱᱟ ᱡᱮ ᱱᱤᱛᱚᱜ ᱱᱚᱝᱠᱟᱱ ᱯᱚᱨᱤᱥᱛᱷᱤᱛᱤ ᱨᱮ ᱟᱵᱚᱣᱟᱜ ᱫᱷᱚᱨᱚᱢ, ᱥᱟᱹᱨᱤ ᱫᱷᱚᱨᱚᱢ CAA ᱨᱮ ᱛᱟᱹᱞᱤᱠᱟ ᱵᱷᱩᱠᱛᱚ ᱦᱚᱪᱚᱭ ᱦᱩᱭᱩᱜ ᱛᱟᱵᱚᱱᱟ᱾ ᱮᱵᱚᱝ ᱥᱚᱨᱠᱟᱨ ᱦᱚᱸ, ᱱᱩᱭ ᱨᱟᱡᱽᱡᱚ ᱥᱚᱨᱠᱟᱨ ᱦᱚᱸ ᱱᱤᱛᱚᱜ ᱫᱚ ᱟᱵᱚᱣᱟᱜ ᱥᱟᱹᱨᱤ ᱫᱷᱚᱨᱚᱢ, ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ, ᱱᱚᱣᱟ ᱦᱚᱸ ᱱᱩᱭ ᱟᱸᱜᱚᱪ ᱦᱚᱪᱚ ᱠᱟᱛᱮ ᱱᱚᱣᱟ ᱥᱤᱠᱨᱤᱛᱤ ᱦᱚᱪᱚ ᱨᱮᱱᱟᱜ ᱫᱟᱹᱵᱤ ᱟᱵᱚ ᱡᱳᱨᱫᱟᱨ ᱦᱩᱭᱩᱜ ᱛᱟᱵᱚᱱᱟ᱾ ᱟᱫᱚ ᱪᱤᱠᱟᱹ ᱞᱮᱠᱟ ᱛᱮᱵᱚᱱ ᱟᱹᱫᱟᱹᱭᱟ? ᱛᱚ ᱯᱚᱪᱷᱤᱢ ᱵᱟᱝᱞᱟ ᱯᱚᱱᱚᱛ ᱥᱮᱢᱞᱮᱫ ᱩᱱᱤᱭᱟᱜ ᱢᱤᱫᱴᱟᱝ ᱤᱱᱰᱤᱵᱷᱤᱡᱩᱣᱟᱞ ᱢᱮᱱᱟᱭᱟ, ᱵᱷᱟᱨᱚᱛ ᱡᱟᱠᱟᱛ ᱢᱟᱹᱡᱷᱤ ᱢᱟᱰᱣᱟ ᱦᱮᱱᱟᱭᱟ, ᱥᱟᱹᱨᱤ ᱫᱷᱚᱨᱚᱢ ᱵᱟᱭᱥᱤ ᱢᱮᱱᱟᱭᱟ, ᱴᱤᱪᱟᱨᱥ ᱮᱥᱳᱥᱤᱭᱮᱥᱚᱱ ᱦᱮᱱᱟᱜ ᱟᱠᱟᱫ ᱠᱚᱣᱟ, ᱨᱟᱭᱴᱟᱨᱥ ᱮᱥᱳᱥᱤᱭᱮᱥᱚᱱ ᱦᱮᱱᱟᱜ ᱟᱠᱟᱫ, ᱰᱚᱠᱴᱚᱨ ᱮᱥᱳᱥᱤᱭᱮᱥᱚᱱ ᱦᱮᱱᱟᱜ ᱟᱠᱟᱫ ᱠᱚᱣᱟ ᱱᱟᱝ, ᱯᱟᱹᱴᱷᱩᱣᱟᱹ ᱮᱥᱳᱥᱤᱭᱮᱥᱚᱱ ᱨᱮᱱᱟᱜ ᱟᱛᱷᱟᱢ ᱢᱮᱱᱟᱜᱼᱟ᱾ ᱚᱸᱰᱮ ᱡᱷᱚᱛᱚ ᱠᱚ ᱥᱮᱴᱮᱨ ᱮᱱᱟ᱾ ᱩᱱᱠᱩ ᱥᱟᱱᱟᱢ ᱠᱚᱜᱮ ᱠᱚ ᱞᱟᱹᱭᱫᱟ, ᱫᱷᱚᱨᱚᱢ ᱫᱚ ᱢᱤᱫᱴᱟᱝ ᱥᱟᱱᱟᱢ ᱦᱚᱲᱟᱜ ᱠᱟᱱ ᱛᱟᱵᱚᱱᱟ᱾ ᱡᱟᱦᱟᱸᱭ ᱡᱟᱦᱟᱸᱭ ᱠᱚᱣᱟᱜ ᱨᱟᱡᱽ ᱟᱹᱨᱤ ᱦᱚᱪᱚᱱ, ᱥᱚᱢᱟᱡᱽ ᱟᱹᱨᱤ ᱦᱚᱪᱚᱱ ᱠᱚ, ᱥᱮᱪᱮᱫ ᱟᱹᱨᱤ ᱦᱚᱪᱚᱱ ᱠᱚ, ᱯᱟᱹᱴᱷᱩᱣᱟᱹ ᱟᱹᱨᱤ ᱦᱚᱪᱚᱱ ᱠᱚ, ᱡᱟᱦᱟᱸ ᱠᱚ ᱦᱮᱱᱟᱜ ᱟᱠᱟᱫ ᱠᱚ, ᱡᱚᱛᱚ ᱦᱚᱲ ᱜᱮ ᱠᱤᱱᱛᱩ ᱥᱚᱢᱟᱡᱽ ᱵᱟᱦᱨᱮ ᱫᱚ ᱵᱟᱝ ᱠᱟᱱᱟ ᱵᱚᱱ᱾ ᱡᱚᱛᱚ ᱦᱚᱲᱟᱜ ᱜᱮ ᱫᱷᱚᱨᱚᱢ ᱵᱟᱦᱨᱮ ᱫᱚ ᱵᱟᱝ ᱠᱟᱱᱟ ᱵᱚᱱ, ᱡᱚᱛᱚ ᱦᱚᱲᱟᱜ ᱜᱮ ᱫᱷᱚᱨᱚᱢ ᱫᱚ ᱞᱟᱹᱠᱛᱤ ᱢᱮᱱᱟᱜ ᱟᱠᱟᱫ ᱛᱟᱵᱚᱱᱟ᱾ ᱛᱚ ᱚᱱᱟ ᱞᱮᱠᱟᱛᱮ ᱤᱱ ᱦᱤᱞᱳᱜ ᱜᱮ ᱜᱚᱴᱟ ᱦᱩᱭᱱᱟ, ᱥᱟᱱᱟᱢ ᱦᱚᱲ ᱡᱩᱢᱤᱫ ᱠᱟᱛᱮ ᱫᱷᱚᱨᱚᱢ ᱢᱤᱫᱴᱟᱝ ᱤᱥᱩ ᱨᱮ ᱟᱵᱚ ᱫᱚ ᱥᱟᱹᱨᱤ ᱫᱷᱚᱨᱚᱢ ᱤᱥᱩ ᱛᱮᱜᱮ ᱛᱮᱦᱮᱧ ᱫᱚᱵᱚᱱ ᱡᱩᱢᱤᱫᱚᱜ ᱠᱟᱱᱟ ᱱᱟᱝ᱾ ᱟᱫᱚ ᱚᱱᱟ ᱡᱩᱢᱤᱫ ᱨᱮᱜᱮ ᱤᱱ ᱦᱤᱞᱳᱜ ᱫᱚ ᱛᱟᱦᱮᱸᱭᱮᱱᱟ, ᱡᱩᱢᱤᱫ ᱥᱟᱱᱟᱢ ᱠᱚᱜᱮ ᱮᱠᱢᱚᱛ ᱠᱟᱱᱟ ᱵᱚᱱ, ᱡᱩᱢᱤᱫ ᱛᱮᱵᱚᱱ ᱞᱟᱹᱲᱦᱟᱹᱭᱟ᱾ ᱟᱨ ᱚᱱᱟᱨᱮ ᱤᱱ ᱦᱤᱞᱳᱜ ᱫᱚ ᱟᱫᱚ ᱢᱟᱱᱮ ᱟᱹᱭᱩᱨᱤᱭᱟᱹ ᱥᱮ ᱞᱤᱰᱟᱨ ᱥᱮ ᱱᱮᱛᱟ ᱡᱟᱦᱟᱸ ᱵᱚᱱ ᱞᱟᱹᱭᱟ, ᱥᱩᱫᱷᱩ ᱢᱟᱛᱨᱚ ᱧᱩᱢ ᱦᱟᱞᱟᱝ ᱦᱩᱭᱱᱟ ᱰᱚᱠᱴᱚᱨ ᱥᱩᱵᱩᱞ ᱦᱟᱸᱥᱫᱟ᱾ ᱟᱫᱚ ᱚᱱᱟ ᱠᱷᱚᱱᱟᱜ ᱵᱟᱹᱲᱛᱤ ᱤᱱ ᱦᱤᱞᱳᱜ ᱵᱟᱝ ᱦᱩᱭ ᱠᱟᱱᱟ᱾ ᱱᱩᱭ ᱜᱮ ᱟᱹᱭᱩᱨᱮᱫ ᱵᱚᱱᱟᱭ ᱱᱚᱣᱟ ᱥᱟᱱᱟᱢ ᱥᱚᱝᱜᱚᱴᱷᱚᱱ᱾ ᱤᱱ ᱦᱤᱞᱳᱜ ᱫᱚ 17ᱴᱤ ᱥᱚᱝᱜᱚᱴᱷᱚᱱ ᱢᱚᱛᱟᱢᱚᱛ ᱠᱚ ᱮᱢ ᱠᱮᱫᱟ ᱥᱚᱸᱜᱮ ᱛᱮᱜᱮ᱾ ᱮᱢ ᱠᱟᱛᱮ ᱤᱱ ᱦᱤᱞᱳᱜ ᱜᱮ ᱱᱮᱰᱟ ᱟᱠᱟᱱᱟ ᱵᱟᱸᱠᱩᱲᱟ ᱡᱮᱞᱟ ᱨᱮᱱᱟᱜ ᱠᱩᱞᱩᱥᱛᱷᱩᱲᱤᱭᱟᱹ᱾ ᱚᱸᱰᱮ ᱟᱨᱦᱚᱸ ᱚᱱᱟ ᱜᱟᱞᱢᱟᱨᱟᱣ ᱫᱚᱦᱲᱟ ᱦᱩᱭᱩᱜ ᱠᱟᱱᱟ᱾ ᱚᱸᱰᱮ ᱠᱚ ᱥᱮᱴᱮᱨ ᱮᱱᱟ ᱟᱛᱷᱟᱢ ᱜᱚᱢᱠᱮ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱥᱟᱹᱨᱤ ᱫᱷᱚᱨᱚᱢ ᱯᱟᱭᱥᱟᱹ ᱨᱮᱱ, ᱥᱮᱢᱞᱮᱫ ᱨᱮᱱ, ᱟᱨᱚ ᱟᱭᱢᱟ ᱜᱚ ᱥᱚᱝᱜᱚᱴᱷᱚᱱ ᱢᱟᱲᱛᱮ ᱠᱚ ᱥᱮᱴᱮᱨᱟ᱾ ᱟᱭᱢᱟ ᱜᱚᱢᱠᱮ ᱠᱚ ᱜᱟᱞᱢᱟᱨᱟᱣ ᱢᱩᱪᱟᱹᱫ ᱯᱚᱨᱮ, ᱛᱟᱦᱚᱞᱮ ᱱᱚᱣᱟ ᱫᱚ ᱪᱮᱫ ᱵᱚᱱ ᱧᱩᱛᱩᱢᱟᱜᱼᱟ? ᱱᱚᱣᱟ ᱡᱮ ᱟᱹᱰᱤ ᱜᱚᱴᱟᱝ ᱥᱚᱝᱜᱚᱴᱷᱚᱱ ᱟᱛᱮ ᱡᱮ ᱢᱤᱫᱴᱟᱝ ᱡᱳᱣᱛᱷᱚ ᱢᱚᱧᱪᱚ ᱵᱚᱱ ᱛᱮᱭᱟᱨ ᱫᱟ, ᱪᱮᱫ ᱵᱚᱱ ᱧᱩᱛᱩᱢᱟᱫᱟ? ᱤᱱ ᱦᱤᱞᱳᱜ ᱜᱮ ᱩᱪᱷᱟᱹᱱ ᱟᱠᱟᱱᱟ ᱠᱤᱱᱛᱩ ᱥᱟᱹᱨᱤ ᱫᱷᱚᱨᱚᱢ ᱠᱳᱰ ᱠᱚᱢᱤᱴᱤ᱾ ᱟᱫᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱟᱹᱭᱩᱨᱤᱭᱟᱹ ᱫᱚ ᱛᱟᱦᱮᱸ ᱠᱟᱱᱟ ᱯᱨᱚᱛᱷᱚᱢ ᱡᱷᱟᱲᱜᱨᱟᱢ ᱠᱷᱚᱱᱟᱜ ᱜᱮ ᱰᱚᱠᱴᱚᱨ ᱥᱩᱵᱩᱫᱷ ᱦᱟᱸᱥᱫᱟ᱾ ᱟᱫᱚ ᱤᱱ ᱦᱤᱞᱳᱜ ᱫᱚ ᱟᱨᱦᱚᱸ ᱠᱟᱹᱴᱤᱡ ᱵᱟᱲᱦᱟᱣ ᱱᱟᱵᱚᱱ ᱟᱹᱭᱩᱨᱤᱭᱟᱹ ᱠᱚ᱾ ᱟᱫᱚ ᱤᱱ ᱦᱤᱞᱳᱜ ᱜᱮ ᱧᱩᱢ ᱮᱱᱟ ᱰᱚᱠᱴᱚᱨ ᱥᱩᱵᱩᱫᱷ ᱦᱟᱸᱥᱫᱟ ᱠᱚᱱᱵᱷᱮᱱᱟᱨ, ᱚᱱᱟ ᱥᱟᱶᱛᱮ ᱢᱟᱱᱮ ᱥᱚᱦᱚᱫ ᱟᱹᱭᱩᱨᱤᱭᱟᱹ ᱠᱚ, ᱢᱟᱱᱮ ᱡᱚᱜᱚ ᱟᱹᱭᱩᱨᱤᱭᱟᱹ ᱠᱚ, ᱱᱩᱠᱩ ᱫᱚᱠᱚ ᱦᱩᱭᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱵᱳᱫᱽᱫᱚᱱᱟᱛᱷ ᱦᱟᱸᱥᱫᱟ ᱜᱚᱢᱠᱮ, ᱟᱨ ᱟᱨᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱥᱩᱠᱪᱟᱸᱫᱽ ᱥᱚᱨᱮᱱ ᱜᱚᱢᱠᱮ, ᱟᱨ ᱚᱱᱟ ᱥᱟᱶᱛᱮ ᱯᱚᱪᱷᱤᱢ ᱵᱟᱝᱞᱟ ᱯᱚᱱᱚᱛ ᱥᱮᱢᱞᱮᱫ ᱯᱟᱦᱴᱟ ᱥᱮᱫ ᱠᱷᱚᱱ ᱤᱧ ᱢᱚᱫᱚᱱ ᱢᱳᱦᱚᱱ ᱵᱟᱥᱠᱮ᱾ ᱱᱮᱜᱼᱮ ᱟᱞᱮ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱯᱟᱦᱴᱟ ᱥᱮᱫ ᱠᱷᱚᱱ ᱥᱚᱢᱟᱭ ᱠᱤᱥᱠᱩ, ᱱᱤᱠᱩ ᱢᱚᱬᱮ ᱦᱚᱲ ᱤᱱ ᱦᱤᱞᱳᱜ ᱧᱩᱢ ᱜᱚᱴᱟ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱪᱟᱪᱟᱞᱟᱣ ᱨᱮᱱ ᱵᱟᱲᱛᱮ ᱠᱚ, ᱟᱹᱭᱩᱨᱤᱭᱟᱹ ᱠᱚ ᱥᱟᱹᱨᱤ ᱫᱷᱚᱨᱚᱢ ᱟᱛᱮ ᱵᱷᱟᱨᱚᱛ ᱥᱚᱨᱠᱟᱨ ᱥᱟᱶ, ᱨᱟᱡᱽᱡᱚ ᱥᱚᱨᱠᱟᱨ ᱥᱟᱶ ᱞᱟᱹᱲᱦᱟᱹᱭ ᱞᱟᱜᱟᱫ ᱡᱟᱵᱚᱛᱤᱭᱚ ᱠᱚᱨᱢᱚᱥᱩᱪᱤ, ᱡᱟᱵᱚᱛᱤᱭᱚ ᱯᱨᱚᱪᱟᱨ ᱥᱮ ᱫᱤᱥᱚᱢ ᱦᱚᱲ ᱴᱷᱮᱱ ᱟᱸᱜᱚᱪ ᱠᱚ, ᱢᱤᱴᱤᱝ ᱥᱤᱴᱤᱝ ᱠᱚ, ᱱᱩᱠᱩ ᱠᱚ ᱵᱮᱵᱚᱥᱛᱷᱟᱯᱚᱱᱟᱭᱮᱫ ᱛᱟᱵᱚᱱᱟ᱾ ᱮᱵᱚᱝ ᱱᱩᱠᱩᱣᱟᱜ ᱱᱤᱨᱫᱮᱥ ᱛᱮᱜᱮ ᱱᱚᱣᱟ ᱵᱷᱟᱨᱚᱛᱵᱚᱨᱥᱚ ᱨᱮ ᱛᱤᱱᱟᱹᱜ ᱱᱚᱜᱼᱚᱭ ᱡᱮ 22ᱴᱤ ᱥᱚᱝᱜᱚᱴᱷᱚᱱ ᱢᱮᱱᱟᱜ ᱛᱟᱵᱚᱱᱟ ᱱᱚᱣᱟ ᱥᱟᱹᱨᱤ ᱫᱷᱚᱨᱚᱢ ᱟᱣᱛᱟ ᱨᱮ, ᱱᱩᱠᱩ ᱠᱚ ᱱᱤᱨᱫᱮᱥᱟ, ᱞᱟᱹᱭ ᱟᱠᱟᱫᱼᱟ ᱠᱚ ᱡᱮ ᱟᱯᱟᱱ ᱟᱹᱯᱤᱱ ᱥᱚᱝᱜᱚᱴᱷᱚᱱ ᱠᱷᱚᱱ ᱟᱵᱚ ᱥᱟᱹᱨᱤ ᱫᱷᱚᱨᱚᱢ ᱞᱟᱜᱟᱫ, ᱥᱟᱹᱨᱤ ᱫᱷᱚᱨᱚᱢ ᱥᱚᱨᱠᱟᱨ ᱴᱷᱮᱱ ᱠᱷᱚᱱ ᱥᱤᱠᱨᱤᱛᱤ ᱟᱹᱫᱟᱹᱭ ᱞᱟᱜᱟᱫ ᱛᱮ ᱟᱯᱟᱱ ᱟᱹᱯᱤᱱ ᱴᱚᱴᱷᱟ ᱨᱮ, ᱟᱯᱟᱱ ᱟᱹᱯᱤᱱ ᱥᱚᱝᱜᱚᱴᱷᱚᱱ ᱛᱟᱞᱟᱛᱮ ᱟᱯᱟᱱ ᱟᱹᱯᱤᱱ ᱴᱚᱴᱷᱟ ᱨᱮ ᱥᱟᱱᱟᱢ ᱵᱚᱭᱦᱟ ᱢᱤᱥᱤ ᱠᱚ, ᱟᱭᱳ ᱵᱟᱵᱟ ᱠᱚ ᱟᱸᱜᱚᱪ ᱦᱚᱪᱚ ᱠᱚ ᱛᱟᱵᱚᱱ ᱯᱮ᱾ ᱱᱩᱠᱩ ᱫᱚ ᱦᱟᱱᱮ ᱯᱷᱮᱰᱟᱛ ᱠᱷᱚᱱ ᱠᱚ ᱱᱤᱨᱫᱮᱥ ᱠᱟᱫᱟ ᱟᱨ ᱚᱱᱠᱟ ᱞᱮᱠᱟ ᱛᱮᱜᱮ ᱱᱩᱠᱩ 22 ᱜᱚᱴᱟᱝ ᱥᱚᱝᱜᱚᱴᱷᱚᱱ ᱠᱚ ᱠᱟᱹᱢᱤ ᱠᱟᱱ ᱛᱟᱵᱚᱱᱟ᱾ ᱟᱫᱚ ᱩᱱᱨᱮ ᱱᱩᱠᱩ ᱢᱚᱬᱮ ᱜᱚᱴᱟᱝ, ᱢᱚᱬᱮ ᱦᱚᱲ ᱡᱮ ᱟᱹᱭᱩᱨᱤᱭᱟᱹ ᱠᱚ, ᱟᱯᱮ ᱫᱤᱥᱟᱹ ᱟᱠᱟᱫ ᱜᱮ ᱛᱟᱵᱚᱱᱟ ᱡᱮ ᱚᱱᱟ ᱛᱟᱞᱟ ᱛᱮᱜᱮ ᱠᱷᱩᱵ ᱛᱚᱲᱤ ᱜᱷᱚᱲᱤ 12 ᱡᱟᱱᱩᱣᱟᱨᱤ ᱨᱮ ᱛᱮᱭᱟᱨ ᱮᱱᱟ᱾ ᱫᱤᱥᱟᱹᱭ ᱛᱟᱵᱚᱱ ᱯᱮ, ᱩᱱᱟᱹᱜ ᱥᱚᱝᱜᱚᱴᱷᱚᱱᱟᱜ ᱫᱟᱲᱮ ᱟᱨ ᱨᱟᱹᱥᱠᱟᱹ ᱟᱨ ᱜᱚᱲᱚ ᱥᱚᱯᱚᱦᱚᱫ ᱧᱟᱢ ᱠᱟᱛᱮ 7 ᱯᱷᱮᱵᱽᱨᱩᱣᱟᱨᱤ ᱯᱮ ᱫᱤᱥᱟᱹ ᱟᱠᱟᱫ ᱛᱟᱵᱚᱱᱟ᱾ ᱠᱳᱞᱠᱟᱛᱟ ᱮᱠᱫᱚᱢ ᱵᱚᱱ ᱛᱟᱯᱟᱣ ᱜᱚᱫ ᱠᱟᱫᱟ ᱱᱟᱝ᱾ ᱠᱳᱞᱠᱟᱛᱟ ᱱᱚᱝᱠᱟ ᱮᱠᱫᱚᱢ ᱡᱚᱛᱚ ᱦᱚᱨ ᱰᱟᱦᱟᱨ ᱵᱚᱱ ᱮᱥᱮᱫ ᱜᱚᱫ ᱠᱟᱫᱟ ᱱᱟᱝ᱾ ᱟᱵᱚᱣᱟᱜ ᱢᱚᱧᱪᱚ ᱨᱮ ᱥᱚᱨᱠᱟᱨ ᱨᱮᱱ ᱢᱚᱱᱛᱨᱤ, MLA ᱠᱚ ᱦᱮᱡ ᱛᱮᱠᱚ ᱵᱟᱫᱽᱫᱷᱚᱭᱮᱱᱟ᱾ ᱟᱨ ᱩᱱᱠᱩ ᱥᱚᱨᱠᱟᱨ ᱫᱟᱣ ᱵᱟᱠᱚ ᱮᱢᱚᱜ ᱠᱟᱱ ᱛᱟᱦᱮᱸ ᱠᱟᱱ ᱠᱟᱹᱢᱤ ᱫᱤᱱ ᱨᱮ, ᱪᱮᱫᱟᱜ ᱵᱟᱝᱢᱟ ᱩᱱ ᱚᱠᱛᱚ ᱨᱮ ᱠᱳᱨᱳᱱᱟ ᱛᱮ ᱫᱤᱥᱚᱢ ᱠᱟᱹᱴᱤᱡ ᱱᱤᱥᱩᱱ ᱛᱟᱦᱮᱸ ᱠᱟᱱᱟ, ᱟᱸᱡᱩᱲ ᱧᱚᱜ ᱛᱟᱦᱮᱸ ᱠᱟᱱᱟ᱾ ᱟᱫᱚ ᱩᱱᱠᱩ ᱫᱚᱠᱚ, ᱟᱞᱮ ᱡᱚᱠᱷᱚᱱ ᱱᱤᱨᱫᱮᱥ ᱠᱚ ᱮᱢ ᱠᱮᱜᱼᱟ ᱡᱮ ᱪᱷᱩᱴᱤ ᱫᱤᱱ ᱨᱮᱜᱮ ᱟᱯᱮ ᱫᱚ ᱠᱚᱨᱟᱣ ᱯᱮ, ᱟᱫᱚ ᱩᱱᱨᱮ ᱪᱷᱩᱴᱤ ᱫᱤᱱ ᱨᱮᱫᱚ ᱟᱞᱮᱭᱟᱜ ᱢᱮᱢᱳᱨᱮᱱᱰᱟᱢ ᱫᱚ ᱚᱠᱚᱭ ᱟᱛᱟᱝᱟᱭ? ᱟᱫᱚ ᱠᱚ ᱞᱟᱹᱭ, ᱵᱟᱝ, ᱟᱞᱮᱨᱮᱱ ᱦᱚᱲ ᱜᱮ ᱢᱚᱱᱛᱨᱤ ᱠᱚᱜᱮ ᱠᱚ ᱪᱟᱞᱟᱜᱼᱟ᱾ ᱟᱭᱢᱟ ᱢᱚᱱᱛᱨᱤ ᱠᱚ ᱦᱮᱡ ᱞᱮᱱ ᱛᱟᱦᱮᱸ ᱠᱟᱱ ᱱᱚᱣᱟ ᱰᱟᱭᱮᱥ ᱨᱮᱜᱮ᱾ ᱟᱵᱚ ᱚᱱᱟ ᱦᱩᱞᱥᱟᱹᱭ ᱨᱮ 7 ᱯᱷᱮᱵᱽᱨᱩᱣᱟᱨᱤ 2021 ᱨᱮ ᱟᱯᱮ ᱥᱟᱱᱟᱢ ᱱᱚᱣᱟ ᱯᱚᱱᱚᱛ ᱨᱮᱱ ᱦᱚᱲ, ᱮᱴᱟᱜ ᱯᱚᱱᱚᱛ ᱨᱮᱱ ᱦᱚᱲ ᱦᱚᱸᱠᱚ ᱥᱮᱴᱮᱨ ᱞᱮᱱ ᱛᱟᱵᱚᱱᱟ᱾ ᱛᱚ ᱩᱱᱨᱮ ᱟᱵᱚᱣᱟᱜ ᱫᱟᱲᱮ ᱠᱚ ᱧᱮᱞ ᱟᱠᱟᱫᱼᱟ ᱡᱮ ᱱᱩᱱ ᱜᱚᱴᱟᱝ ᱥᱚᱝᱜᱚᱴᱷᱚᱱ ᱮᱞᱟᱭᱮᱱᱥ ᱠᱟᱛᱮ ᱡᱟ ᱫᱟᱲᱮ ᱠᱚ ᱩᱫᱩᱜ ᱟᱠᱟᱫᱟ, ᱱᱚᱣᱟ ᱫᱚ ᱵᱷᱟᱨᱚᱛᱵᱚᱨᱥᱚ ᱨᱮᱱᱟᱜ ᱢᱤᱫᱴᱟᱝ ᱱᱟᱜᱟᱢ ᱫᱷᱚᱨᱚᱢ ᱤᱫᱤ ᱠᱟᱛᱮ ᱞᱟᱹᱲᱦᱟᱹᱭ ᱨᱮ᱾ ᱟᱫᱚ ᱦᱚᱸᱜᱼᱚᱭ ᱡᱮ ᱩᱱᱠᱩ ᱦᱚᱸ ᱟᱫᱚ ᱧᱮᱞ ᱠᱮᱜᱼᱟ ᱠᱚ, ᱦᱮᱡ ᱠᱮᱜᱼᱟ ᱠᱚ, ᱠᱟᱛᱷᱟ ᱠᱚ ᱮᱢ ᱠᱟᱫᱟ, ᱟᱯᱮᱭᱟᱜ ᱱᱚᱣᱟ ᱫᱟᱹᱵᱤ ᱞᱮ ᱢᱮᱫ ᱞᱩᱛᱩᱨᱟᱜᱼᱟ᱾ ᱛᱚ ᱤᱱᱟᱹ ᱚᱠᱛᱚ ᱨᱮ ᱞᱟᱹᱭ ᱫᱟᱠᱚ ᱚᱠᱛᱚ ᱵᱟᱝ ᱛᱟᱦᱮᱸ ᱠᱟᱱᱟ, ᱫᱟᱹᱵᱤ ᱛᱟᱦᱮᱸ ᱠᱟᱱᱟ, ᱪᱚᱞᱛᱤ ᱚᱫᱷᱤᱵᱮᱥᱚᱱ ᱨᱮᱜᱮ ᱚᱱᱟ ᱫᱚ ᱵᱤᱞ ᱯᱟᱥ ᱦᱚᱪᱚ ᱨᱮᱱᱟᱜ ᱠᱟᱛᱷᱟ ᱫᱟᱹᱵᱤ ᱛᱟᱦᱮᱸ ᱠᱟᱱᱟ᱾ ᱩᱱᱠᱩ ᱞᱟᱹᱭ ᱫᱟ, ᱱᱤᱛᱚᱜ ᱫᱚ ᱚᱦᱚ ᱠᱮᱭᱟᱞᱮ, ᱚᱠᱛᱚ ᱵᱟᱹᱱᱩᱜᱼᱟ, ᱟᱞᱮ ᱡᱩᱫᱤ ᱥᱚᱨᱠᱟᱨ ᱞᱮ ᱦᱤᱡᱩᱜᱼᱟ, ᱱᱚᱣᱟ ᱟᱯᱮᱭᱟᱜ ᱫᱟᱹᱵᱤ ᱫᱚ ᱢᱟᱲᱟᱝ ᱛᱮ ᱯᱨᱮᱯᱷᱟᱨᱮᱱᱥ ᱜᱮᱞᱮ ᱮᱢᱟ᱾ ᱢᱮᱱᱠᱷᱟᱱ ᱥᱚᱨᱠᱟᱨ ᱠᱚ ᱦᱮᱡ ᱮᱱᱟ, ᱟᱭᱢᱟ ᱫᱟᱹᱵᱤ ᱫᱚᱦᱚ ᱟᱠᱟᱱᱟ, ᱢᱮᱱᱠᱷᱟᱱ ᱵᱟᱠᱚ ᱢᱮᱫ ᱞᱩᱛᱩᱨᱟᱜ ᱠᱟᱱ ᱛᱟᱦᱮᱸ ᱠᱟᱱᱟ᱾ ᱠᱤᱱᱛᱩ ᱱᱤᱛᱚᱜ ᱟᱨᱦᱚᱸ ᱯᱚᱧᱪᱟᱭᱮᱛ ᱵᱷᱳᱴ ᱦᱤᱡᱩᱜ ᱠᱟᱱᱟ, ᱟᱨᱦᱚᱸ ᱛᱟᱭᱚᱢ ᱛᱮ ᱞᱳᱠᱥᱚᱵᱷᱟ ᱤᱞᱮᱠᱥᱚᱱ ᱦᱤᱡᱩᱜ ᱠᱟᱱᱟ, ᱵᱷᱳᱴ ᱦᱤᱡᱩᱜ ᱠᱟᱱᱟ, ᱚᱱᱟ ᱯᱚᱨᱮ ᱟᱨᱦᱚᱸ ᱵᱤᱫᱷᱟᱱ ᱥᱚᱵᱷᱟ ᱤᱞᱮᱠᱥᱚᱱ ᱦᱤᱡᱩᱜ ᱠᱟᱱᱟ᱾ ᱱᱤᱛᱚᱜ ᱮᱢᱚᱱ ᱢᱤᱫᱴᱟᱝ ᱥᱚᱢᱚᱭ ᱦᱮᱡ ᱟᱠᱟᱱᱟ, ᱟᱵᱚᱣᱟᱜ ᱞᱟᱹᱲᱦᱟᱹᱭ ᱠᱷᱚᱱ ᱢᱚᱬᱮ ᱡᱟᱸᱜᱟ ᱞᱟᱦᱟ ᱵᱳᱭ ᱢᱤᱫ ᱡᱟᱸᱜᱟ ᱛᱟᱭᱚᱢ ᱨᱮᱱᱟᱜ ᱠᱳᱱᱳ ᱚᱠᱛᱚ ᱜᱮ ᱵᱟᱹᱱᱩᱜᱼᱟ᱾ ᱥᱟᱱᱟᱢ ᱟᱵᱚᱨᱮᱱ ᱵᱷᱟᱨᱚᱛ ᱵᱚᱨᱥᱚ ᱨᱮᱱ ᱥᱟᱱᱟᱢ ᱵᱚᱭᱦᱟ ᱢᱤᱥᱤ ᱠᱚᱴᱷᱮᱱ ᱥᱟᱹᱨᱤ ᱫᱷᱚᱨᱚᱢ ᱵᱟᱠᱷᱨᱟ ᱛᱚᱨᱚᱯ ᱯᱟᱦᱴᱟ ᱥᱮᱫ ᱠᱷᱚᱱ ᱞᱟᱹᱭ ᱮᱫᱟ, ᱱᱤᱛᱚᱜ ᱚᱠᱛᱚ ᱥᱮᱴᱮᱨ ᱟᱠᱟᱱᱟ᱾ ᱱᱤᱛᱚᱜ ᱫᱚ ᱢᱤᱫ ᱵᱤᱱᱫᱩ ᱚᱠᱛᱚ ᱱᱚᱥᱴᱚ ᱵᱟᱝ ᱜᱟᱱᱚᱜ ᱛᱟᱵᱚᱱᱟ᱾ ᱥᱟᱹᱨᱤ ᱫᱷᱚᱨᱚᱢ ᱟᱵᱚ ᱟᱹᱫᱟᱹᱭ ᱦᱩᱭᱩᱜ ᱛᱟᱵᱚᱱᱟ᱾ ᱚᱱᱟ ᱟᱹᱫᱟᱹᱭ ᱟᱹᱫᱟᱹᱭ ᱛᱮ ᱟᱯᱮ ᱯᱮ ᱧᱮᱞ ᱟᱠᱟᱫ ᱛᱟᱵᱚᱱᱟ, ᱱᱚᱜᱼᱚᱭ ᱱᱩᱱᱟᱹᱜ ᱞᱟᱜᱟᱛᱟᱨ ᱯᱨᱮᱥ ᱠᱚᱱᱯᱷᱟᱨᱮᱱᱥ ᱦᱩᱭ ᱟᱠᱟᱱᱟ, ᱟᱯᱮ ᱯᱮ ᱧᱮᱞ ᱟᱠᱟᱫ ᱜᱮ ᱛᱟᱵᱚᱱᱟ, ᱯᱷᱮᱥᱵᱩᱠ ᱠᱚᱨᱮ, ᱢᱤᱰᱤᱭᱟ ᱠᱚᱨᱮ ᱯᱮ ᱧᱮᱞ ᱟᱠᱟᱫ, ᱯᱨᱮᱥ ᱠᱚᱱᱯᱷᱟᱨᱮᱱᱥ ᱦᱩᱭ ᱟᱠᱟᱱᱟ᱾ ᱚᱱᱟ ᱛᱟᱞᱟᱛᱮ ᱥᱚᱨᱠᱟᱨ ᱴᱷᱮᱱ, ᱫᱤᱥᱚᱢ ᱦᱚᱲ ᱴᱷᱮᱱ ᱢᱤᱰᱤᱭᱟ ᱚᱞ ᱵᱤᱞ ᱛᱟᱞᱟᱛᱮ ᱥᱚᱨᱠᱟᱨ ᱟᱸᱜᱚᱪ ᱦᱚᱪᱚ ᱦᱩᱭ ᱟᱠᱟᱱᱟ᱾ ᱟᱢ ᱡᱩᱫᱤ ᱱᱚᱣᱟ ᱵᱟᱢ ᱥᱤᱠᱨᱤᱛᱤ ᱡᱩᱫᱤ ᱵᱟᱢ ᱮᱢ ᱛᱟᱞᱮᱭᱟ, ᱠᱤᱱᱛᱩ ᱚᱱᱟ ᱫᱚ ᱵᱷᱟᱜᱮ ᱵᱟᱝ ᱦᱩᱭᱩᱜᱼᱟ᱾ ᱠᱤᱱᱛᱩ ᱟᱞᱮᱨᱮᱱ ᱦᱚᱲ ᱠᱷᱩᱵ ᱱᱤᱛᱚᱜ ᱡᱷᱚᱛᱚ ᱥᱮᱫ ᱛᱮᱜᱮ ᱠᱚ ᱢᱮᱫ ᱱᱚᱡᱚᱨ ᱨᱮ ᱢᱮᱱᱟᱜ ᱟᱠᱟᱫ ᱠᱚᱣᱟ ᱥᱚᱨᱠᱟᱨ ᱪᱮᱫ ᱮ ᱪᱤᱠᱟᱹ᱾ ᱚᱱᱟᱛᱮ ᱡᱮ ᱟᱱᱫᱳᱞᱚᱱ ᱛᱟᱞᱟᱛᱮ 17 ᱯᱷᱮᱵᱽᱨᱩᱣᱟᱨᱤ ᱱᱚᱣᱟ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱥᱚᱨᱵᱚᱫᱚᱞᱤᱭᱚ ᱵᱳᱭᱴᱷᱚᱠ ᱠᱟᱛᱮ᱾ ᱟᱨ ᱫᱚᱥᱟᱨ ᱮᱠᱡᱟᱢᱯᱚᱞ ᱤᱧ ᱮᱢᱟ, ᱨᱟᱢᱟᱭᱚᱱ, ᱚᱠᱟᱴᱟᱜ ᱫᱚ ᱤᱝᱨᱮᱡᱽ ᱠᱚ, ᱢᱚᱛᱞᱚᱵ ᱤᱝᱨᱮᱡᱽ ᱠᱚ ᱞᱟᱦᱟᱨᱮ, ᱭᱩᱱᱟᱱᱤ ᱠᱚ ᱞᱟᱦᱟᱨᱮ ᱱᱚᱰᱮ ᱱᱩᱠᱩ ᱟᱨᱭᱚ ᱠᱚᱠᱚ ᱦᱮᱡᱼᱟ᱾ ᱢᱤᱫᱴᱮᱡ ᱥᱚᱵᱚᱞ ᱟᱨ ᱥᱚᱯᱷᱚᱞ ᱥᱚᱢᱟᱡᱽ ᱵᱮᱱᱟᱣ ᱞᱟᱹᱜᱤᱫ 9000 ᱵᱚᱨᱥᱚ ᱠᱷᱚᱱ ᱡᱟᱫᱟ ᱴᱷᱟᱶ, ᱢᱚᱛᱞᱚᱵ ᱥᱚᱢᱚᱭ ᱡᱟᱹᱨᱩᱲᱟ ᱠᱟᱛᱷᱟᱭ᱾ ᱪᱟᱦᱮ ᱩᱱᱤ ᱩᱥᱟᱹᱨ ᱞᱮᱱᱠᱷᱟᱡ ᱫᱚ ᱟᱵᱚᱣᱟᱜ ᱱᱩᱱᱟᱹᱜ ᱢᱚᱡᱽ ᱠᱟᱞᱪᱟᱨ ᱢᱮᱱᱟᱜᱼᱟ, ᱱᱩᱱᱟᱹᱜ ᱵᱳᱭᱜᱟᱱᱤᱠ ᱟᱨ ᱱᱩᱱᱟᱹᱜ ᱵᱮᱣᱦᱟᱨᱤᱠ ᱢᱮᱱᱟᱜᱼᱟ, ᱵᱚᱞᱮ ᱟᱯᱱᱟᱨ ᱟᱯᱱᱟᱨ ᱨᱮ ᱱᱟᱥᱮᱭᱟᱜ ᱮᱢ ᱨᱚᱲ ᱡᱟᱹᱥᱛᱤ ᱠᱮᱫᱟ, ᱱᱟᱥᱮᱭᱟᱜ ᱪᱳᱴ ᱞᱟᱜᱟᱣ ᱫᱮᱭᱟ ᱫᱤᱞ ᱨᱮ, ᱩᱱᱤ ᱫᱚ ᱩᱥᱟᱹᱫᱚᱜᱼᱟ᱾ ᱟᱫᱚ ᱩᱥᱟᱹᱫ ᱮ ᱫᱟᱹᱲᱟ ᱠᱟᱛᱷᱟᱭ, ᱚᱱᱟ ᱦᱚᱸ ᱞᱟᱹᱭ ᱠᱟᱛᱮ ᱮ ᱫᱟᱹᱲᱟ ᱠᱟᱛᱷᱟᱭ᱾ ᱤᱧ ᱫᱚ ᱫᱤᱞ ᱨᱮ ᱤᱧ ᱫᱚ ᱩᱥᱟᱹᱫ ᱤᱧ ᱪᱟᱞᱟᱜ ᱠᱟᱱᱟ ᱜᱚᱜᱚ ᱛᱟᱠᱚ ᱴᱷᱮᱡ᱾ ᱩᱱᱠᱩ ᱜᱚᱜᱚ ᱵᱟᱵᱟ ᱚᱠᱚᱭ ᱫᱚ ᱡᱚᱱᱚᱢᱮ ᱮᱢᱟᱣᱫᱮᱭᱟ, ᱩᱱᱤ ᱦᱚᱸ ᱠᱟᱛᱷᱟᱭ ᱚᱱᱟ ᱵᱟᱭ ᱟᱹᱥᱩᱞ ᱫᱟᱲᱮᱣᱟᱭᱟ᱾ ᱪᱤᱞᱤ ᱞᱟᱹᱜᱤᱫ ᱥᱚᱢᱯᱚᱛᱤ? ᱠᱚᱨᱳᱲ ᱨᱮᱭᱟᱜ ᱥᱚᱢᱯᱚᱛᱤ ᱮᱢᱟ ᱦᱚᱴᱚ ᱫᱮᱭᱟ ᱩᱱᱤ ᱜᱤᱫᱽᱨᱟᱹ, ᱦᱟᱨᱟ ᱵᱩᱨᱩ ᱠᱮᱫᱮᱭᱟᱭ, ᱟᱨᱦᱚᱸ ᱩᱱᱤ ᱜᱤᱫᱽᱨᱟᱹ ᱵᱟᱭ ᱟᱹᱥᱩᱞ ᱫᱟᱲᱮᱣᱟᱭᱟ ᱠᱟᱛᱷᱟᱭ, ᱩᱱᱤ ᱫᱚ ᱵᱤᱨᱫᱷᱟ ᱟᱥᱨᱚᱢ ᱨᱮ ᱤᱫᱤ ᱦᱚᱴᱚ ᱠᱟᱭᱟ᱾ ᱱᱤᱭᱟᱹ ᱠᱷᱚᱡ ᱯᱷᱚᱞᱥ, ᱱᱤᱭᱟᱹ ᱠᱷᱚᱡ ᱮᱲᱮ ᱯᱨᱮᱠᱴᱤᱥ ᱪᱮᱫ ᱦᱩᱭ ᱫᱟᱲᱮᱭᱟᱜᱼᱟ? ᱱᱤᱭᱟᱹ ᱟᱵᱚᱣᱟᱜ ᱪᱮᱫ ᱨᱤᱥᱟᱨᱪ ᱠᱟᱛᱮ ᱩᱱᱠᱩ ᱠᱤᱛᱟᱹᱵ ᱠᱚ ᱚᱞᱟ, ᱢᱤᱫᱴᱮᱡ ᱵᱤᱡᱽᱱᱮᱥ ᱠᱚ ᱵᱮᱱᱟᱣᱟ, ᱦᱚᱲ ᱠᱚ ᱨᱟᱱ ᱵᱤᱥ ᱠᱚᱣᱟ, ᱟᱨ ᱵᱚᱞᱮ ᱟᱯᱱᱟᱨ ᱴᱷᱮᱡ ᱢᱮᱱᱟᱜ ᱡᱚᱛᱚ ᱠᱷᱚᱡ ᱫᱟᱲᱮ ᱥᱚᱢᱟᱡᱽ, ᱡᱚᱛᱚ ᱠᱷᱚᱡ ᱫᱟᱸᱫᱤᱨ ᱥᱚᱢᱟᱡᱽ, ᱚᱱᱟ ᱵᱮᱣᱥᱟᱭᱤᱠ ᱨᱩᱯ ᱟᱨ ᱟᱯᱱᱟᱨᱟᱜ ᱞᱟᱵᱷ ᱥᱟᱶ ᱥᱟᱶᱛᱮ ᱚᱱᱟ ᱵᱮᱣᱥᱟᱭᱤᱠ ᱨᱩᱯ ᱵᱟᱵᱚ ᱵᱮᱱᱟᱣ ᱫᱟᱲᱮᱭᱟᱜᱼᱟ, ᱱᱤᱭᱟᱹ ᱟᱵᱚᱣᱟᱜ ᱠᱚᱢᱡᱩᱨᱤ ᱠᱟᱱᱟ᱾ ᱟᱨ ᱫᱚᱥᱟᱨ ᱠᱟᱛᱷᱟ ᱪᱮᱫ ᱢᱮᱱᱟᱜᱼᱟ, ᱚᱠᱟᱴᱟᱜ ᱫᱚ ᱨᱟᱢᱟᱭᱚᱱ ᱟᱨ ᱢᱟᱦᱟᱵᱷᱟᱨᱚᱛ ᱨᱮᱭᱟᱜ ᱠᱟᱱᱰ ᱦᱩᱭᱱᱟ, ᱟᱨ ᱚᱱᱟᱢ ᱯᱟᱲᱦᱟᱣ ᱠᱷᱟᱡ ᱫᱚ ᱭᱩᱫᱤ ᱚᱱᱟ Welcome back to Santhali Thought. ᱡᱩᱫᱤ ᱟᱵᱚᱣᱟᱜ ᱯᱚᱨᱤᱵᱟᱨ ᱨᱮ ᱦᱩᱭᱩᱜᱼᱟ, ᱫᱚ ᱭᱩ ᱠᱤ ᱛᱤᱭᱩ ᱛᱤᱥ ᱦᱚᱸ ᱨᱟᱢᱟᱭᱚᱱ ᱵᱟᱝ ᱦᱩᱭ ᱠᱚᱜᱼᱟ, ᱛᱤᱥ ᱦᱚᱸ ᱢᱟᱦᱟᱵᱷᱟᱨᱚᱛ ᱵᱟᱝ ᱦᱩᱭ ᱠᱚᱜᱼᱟ, ᱩᱱ ᱢᱟᱨᱟᱝ ᱪᱷᱟᱹᱛᱤᱠ ᱥᱚᱢᱟᱡᱽ ᱨᱮ ᱵᱟᱝ ᱦᱩᱭ ᱠᱚᱜᱼᱟ᱾ ᱟᱵᱚ ᱢᱟ ᱢᱟᱹᱡᱷᱤ ᱯᱨᱚᱛᱷᱟ ᱥᱤᱥᱴᱮᱢ ᱢᱮᱱᱟᱜᱼᱟ, ᱚᱠᱟ ᱴᱷᱮᱡ ᱫᱚ ᱚᱸᱰᱮ ᱡᱩᱰᱤᱥᱤᱭᱟᱨᱤ ᱥᱤᱥᱴᱮᱢ ᱢᱮᱱᱟᱜᱼᱟ, ᱚᱠᱟᱴᱟᱜ ᱫᱚ ᱟᱵᱚᱣᱟᱜ ᱱᱭᱟᱭ ᱯᱨᱚᱱᱟᱞᱤ ᱢᱮᱱᱟᱜᱼᱟ, ᱥᱚᱝᱥᱟᱨ ᱨᱮᱭᱟᱜ ᱡᱚᱛᱚ ᱠᱷᱚᱡ ᱵᱮᱵᱚᱥᱛᱷᱤᱛ ᱟᱨ ᱡᱚᱛᱚ ᱠᱷᱚᱡ ᱵᱤᱱᱟ ᱯᱚᱠᱷᱯᱟᱛ ᱣᱟᱞᱟ ᱥᱚᱢᱟᱡᱽ ᱠᱟᱱᱟ ᱚᱱᱟ᱾ ᱡᱩᱫᱤ ᱟᱯᱮ ᱠᱚᱞᱯᱚᱱᱟ ᱫᱟᱲᱮᱭᱟᱜᱼᱟ, ᱟᱯᱮ ᱨᱟᱢᱟᱭᱚᱱ ᱯᱟᱲᱦᱟᱣ ᱯᱮ ᱰᱤᱴᱮᱞᱥ ᱟᱨ ᱢᱟᱦᱟᱵᱷᱟᱨᱚᱛ ᱯᱟᱲᱦᱟᱣ ᱯᱮ, ᱪᱮᱫ ᱠᱟᱨᱚᱱ ᱛᱮ ᱦᱩᱭᱱᱟ, ᱪᱮᱫ ᱠᱟᱨᱚᱱ ᱛᱮ ᱩᱱᱟᱹᱜ ᱡᱚᱱᱫᱷᱚᱱ ᱠᱷᱮᱛᱤ ᱦᱩᱭᱱᱟ, ᱚᱱᱟ ᱫᱚ ᱮᱲᱮ ᱫᱷᱚᱨᱚᱢ ᱨᱮᱭᱟᱜ ᱯᱨᱮᱠᱴᱤᱥ ᱠᱟᱠᱷᱟᱱ ᱛᱮ ᱦᱩᱭᱱᱟ᱾ ᱩᱱᱤ ᱴᱷᱮᱡ ᱥᱟᱹᱨᱤ ᱫᱷᱚᱨᱚᱢ ᱵᱟᱹᱱᱩᱜᱼᱟ, ᱩᱱᱤ ᱴᱷᱮᱡ ᱮᱲᱮ ᱢᱮᱱᱟᱜᱼᱟ᱾ ᱩᱱᱤᱭᱟᱜ ᱡᱤᱵᱚᱱ ᱥᱮᱭᱞᱤ ᱮᱲᱮ, ᱩᱱᱤᱭᱟᱜ ᱥᱳᱪ ᱮᱲᱮ, ᱩᱱᱤᱭᱟᱜ ᱫᱷᱚᱨᱚᱢ ᱮᱲᱮ, ᱡᱚᱛᱚᱣᱟᱜ ᱪᱤᱡᱽ ᱮᱲᱮ᱾ ᱫᱚ ᱮᱲᱮ ᱨᱮ ᱚᱱᱛᱤᱢ ᱨᱮ ᱮᱲᱮ ᱨᱮᱜᱮ ᱩᱱᱤᱭᱟᱜ ᱞᱟᱹᱲᱦᱟᱹᱭ ᱠᱟᱛᱮ ᱠᱚ ᱵᱚᱨᱵᱟᱫ ᱱᱟ, ᱟᱠᱚ ᱛᱮᱠᱚ ᱠᱷᱚᱛᱚᱢ ᱱᱟ᱾ ᱟᱨ ᱚᱱᱟ ᱠᱚ ᱢᱮᱱᱟ ᱵᱚᱞᱠᱮ ᱦᱟᱢᱟᱨᱟ ᱥᱚᱵᱥᱮ ᱵᱟᱲᱟ ᱜᱨᱚᱱᱛᱷ ᱨᱟᱢᱟᱭᱚᱱ ᱦᱮ, ᱢᱟᱦᱟᱵᱷᱟᱨᱚᱛ ᱦᱮ᱾ ᱡᱩᱫᱤ ᱚᱱᱟ ᱠᱟᱱᱰ ᱟᱵᱚᱣᱟᱜ ᱥᱚᱢᱟᱡᱽ ᱨᱮ ᱦᱩᱭ ᱠᱚᱜ ᱠᱷᱟᱡ ᱥᱩᱨᱩ ᱨᱮ, ᱚᱱᱟ ᱥᱚᱢᱟᱡᱽ ᱭᱩ ᱢᱟᱹᱡᱷᱤ ᱦᱟᱲᱟᱢ ᱫᱩᱲᱩᱵ ᱠᱟᱛᱮ ᱠᱚ ᱢᱤᱞᱟᱹᱣ ᱠᱮᱭᱟ, ᱱᱟ ᱠᱤ ᱩᱱᱛᱤᱨᱤ ᱠᱟᱱᱰ ᱵᱮᱱᱟᱣ ᱠᱚᱜᱼᱟ᱾ ᱚᱱᱟ ᱠᱚ ᱠᱟᱱᱰ ᱫᱚ ᱱᱮᱰᱮ ᱜᱮ ᱦᱩᱭ ᱠᱟᱱ ᱛᱟᱦᱮᱱᱚᱜᱼᱟ᱾ ᱟᱨ ᱟᱵᱚ ᱥᱚᱢᱟᱡᱽ ᱨᱮᱭᱟᱜ ᱡᱚᱛᱚ ᱠᱷᱚᱡ ᱢᱚᱡᱽ ᱯᱚᱠᱷᱚ ᱚᱠᱟᱴᱟᱜ ᱫᱚ ᱟᱵᱚ ᱵᱚ ᱧᱮᱞᱟ, ᱵᱚᱞᱮ ᱠᱚᱞᱯᱚᱱᱟ ᱦᱚᱸ ᱵᱟᱵᱚ ᱠᱚᱞᱯᱚᱱᱟ ᱫᱟᱲᱮᱭᱟᱜᱼᱟ᱾ ᱩᱥᱟᱹᱫ ᱥᱚᱵᱫᱚ ᱵᱟᱝ ᱫᱚ ᱤᱝᱞᱤᱥ ᱨᱮ, ᱵᱟᱝ ᱫᱚ ᱦᱤᱱᱫᱤ ᱨᱮ, ᱵᱟᱝ ᱫᱚ ᱮᱴᱟᱜ ᱡᱟᱹᱛ ᱨᱮ ᱵᱟᱵᱚ ᱥᱮᱸᱫᱽᱨᱟ ᱧᱟᱢ ᱫᱟᱲᱮᱭᱟᱜᱼᱟ᱾ ᱚᱠᱟᱴᱟᱜ ᱟᱵᱚ ᱩᱥᱟᱹᱫ ᱵᱚ ᱢᱮᱱᱮᱫ ᱠᱟᱱ, ᱩᱥᱟᱹᱫ, ᱢᱟᱱᱮ ᱯᱚᱨᱤᱵᱟᱨ ᱯᱚᱨᱤᱵᱟᱨ ᱵᱷᱤᱛᱤᱨ ᱨᱮᱱ ᱦᱚᱲᱮ ᱪᱮᱫ ᱪᱚᱭ ᱨᱚᱲ ᱡᱟᱹᱥᱛᱤ ᱠᱮᱫᱟ, ᱱᱟᱥᱮᱭᱟᱜ ᱮ ᱮᱫᱽᱨᱮ ᱦᱚᱪᱚ ᱠᱮᱫᱮᱭᱟ, ᱟᱫᱚ ᱩᱥᱟᱹᱫᱚᱜᱼᱟ᱾ ᱪᱟᱦᱮ ᱩᱱᱤ ᱩᱥᱟᱹᱫ ᱞᱮᱱᱠᱷᱟᱡ ᱫᱚ ᱟᱵᱚᱣᱟᱜ ᱱᱩᱱᱟᱹᱜ ᱢᱚᱡᱽ ᱠᱟᱞᱪᱟᱨ ᱢᱮᱱᱟᱜᱼᱟ, ᱱᱩᱱᱟᱹᱜ ᱵᱳᱭᱜᱟᱱᱤᱠ ᱟᱨ ᱱᱩᱱᱟᱹᱜ ᱵᱮᱣᱦᱟᱨᱤᱠ ᱢᱮᱱᱟᱜᱼᱟ, ᱵᱚᱞᱮ ᱟᱯᱱᱟᱨ ᱟᱯᱱᱟᱨ ᱨᱮ ᱱᱟᱥᱮᱭᱟᱜ ᱮᱢ ᱨᱚᱲ ᱡᱟᱹᱥᱛᱤ ᱠᱮᱫᱟ, ᱱᱟᱥᱮᱭᱟᱜ ᱪᱳᱴ ᱞᱟᱜᱟᱣ ᱫᱮᱭᱟ ᱫᱤᱞ ᱨᱮ, ᱩᱱᱤ ᱫᱚ ᱩᱥᱟᱹᱫᱚᱜᱼᱟ᱾ ᱟᱫᱚ ᱩᱥᱟᱹᱫ ᱮ ᱫᱟᱹᱲᱟ ᱠᱟᱛᱷᱟᱭ, ᱚᱱᱟ ᱦᱚᱸ ᱞᱟᱹᱭ ᱠᱟᱛᱮ ᱮ ᱫᱟᱹᱲᱟ ᱠᱟᱛᱷᱟᱭ, ᱤᱧ ᱫᱚ ᱫᱤᱞ ᱨᱮ ᱤᱧ ᱫᱚ ᱩᱥᱟᱹᱫ ᱤᱧ ᱪᱟᱞᱟᱜ ᱠᱟᱱᱟ ᱜᱚᱜᱚ ᱛᱟᱠᱚ ᱴᱷᱮᱡ, ᱭᱟᱱᱤ ᱟᱡ ᱢᱮᱱᱛᱮ ᱩᱥᱟᱹᱫ ᱠᱟᱦᱮ ᱵᱟᱹᱦᱩ ᱠᱩᱲᱤ ᱦᱚᱸ ᱩᱥᱟᱹᱫ ᱮ ᱫᱟᱹᱲ ᱠᱷᱟᱡ ᱫᱚ ᱵᱚᱞᱮ ᱤᱧ ᱫᱚ ᱚᱲᱟᱜ ᱛᱤᱧ ᱪᱟᱞᱟᱜ ᱠᱟᱱᱟ, ᱩᱥᱟᱹᱫ ᱤᱧ ᱪᱟᱞᱟᱜ ᱠᱟᱱᱟ᱾ ᱟᱨ ᱥᱮᱱ ᱛᱚᱨᱟ ᱠᱚ ᱠᱩᱞᱤᱭᱮᱭᱟ ᱩᱱᱤ ᱫᱚ ᱵᱚᱞᱮ ᱪᱮᱫ ᱞᱟᱹᱜᱤᱫ ᱮᱢ ᱦᱮᱡ ᱮᱱᱟ ᱢᱮᱱᱛᱮ, ᱟᱫᱚ ᱩᱱᱤ ᱞᱟᱦᱟ ᱨᱮᱜᱮ ᱞᱟᱹᱭ ᱠᱚᱣᱟ ᱤᱧ ᱫᱚ ᱩᱥᱟᱹᱫ ᱤᱧ ᱦᱮᱡ ᱮᱱᱟ᱾ ᱭᱟᱱᱤ ᱱᱟᱥᱮᱭᱟᱜ ᱫᱤᱞ ᱫᱩᱠᱷᱟᱹᱣ ᱠᱟᱱ ᱛᱟᱭᱟ, ᱚᱱᱟᱛᱮ ᱩᱥᱟᱹᱫ ᱮ ᱦᱮᱡ ᱮᱱᱟ, ᱚᱲᱟᱜ ᱨᱮ ᱞᱟᱹᱭ ᱠᱟᱛᱮ ᱦᱤᱡᱩᱜᱼᱟ ᱤᱧ ᱫᱚ ᱩᱥᱟᱹᱫ ᱤᱧ ᱪᱟᱞᱟᱜ ᱠᱟᱱᱟ ᱢᱮᱱᱛᱮ᱾ ᱟᱨ ᱚᱲᱟᱜ ᱨᱮᱱ ᱦᱚᱲ ᱵᱩᱥᱟᱹᱜ ᱥᱤᱢ ᱞᱟᱹᱭ ᱛᱮᱠᱚ ᱩᱱᱤ ᱢᱟᱱᱟᱣ ᱠᱚ ᱪᱟᱞᱟᱜᱼᱟ ᱟᱨ ᱵᱟᱨ ᱯᱮ ᱫᱤᱱ ᱵᱟᱫ ᱨᱮᱠᱚ ᱨᱩᱣᱟᱹᱲ ᱟᱹᱜᱩᱭᱮᱭᱟ᱾ ᱱᱤᱭᱟᱹ ᱠᱷᱚᱡ ᱵᱳᱭᱜᱟᱱᱤᱠ ᱟᱨ ᱵᱮᱣᱦᱟᱨᱤᱠ ᱟᱵᱚᱣᱟᱜ ᱠᱟᱞᱪᱟᱨ, ᱱᱩᱱ ᱢᱟᱨᱟᱝ ᱵᱤᱠᱥᱤᱛ ᱥᱚᱵᱷᱭᱚᱛᱟ ᱟᱨ ᱠᱚ ᱪᱤᱡᱽ ᱨᱮ ᱚᱠᱟ ᱴᱷᱮᱡ ᱦᱚᱸ ᱵᱟᱢ ᱧᱟᱢᱮᱭᱟ᱾ ᱟᱨ ᱠᱚ ᱡᱟᱹᱛ ᱞᱟᱹᱲᱦᱟᱹᱭ ᱱᱟᱭ, ᱵᱷᱟᱭ ᱵᱷᱟᱭ ᱨᱮ ᱜᱚᱡ ᱮᱱᱟ, ᱥᱚᱢᱯᱚᱛᱤ ᱠᱟᱠᱷᱟᱱ ᱛᱮ ᱟᱡ ᱨᱮᱱ ᱵᱚᱭᱦᱟᱭ ᱜᱚᱡ ᱠᱮᱫᱮᱭᱟ, ᱛᱳᱲᱯᱷᱳᱲ ᱠᱮᱫᱟᱭ, ᱞᱮᱠᱤᱱ ᱟᱵᱚᱨᱮ ᱚᱱᱟ ᱵᱟᱝ ᱧᱟᱢᱚᱜᱼᱟ᱾ ᱜᱚᱜᱚ ᱵᱟᱵᱟ ᱠᱤᱱ ᱦᱟᱲᱟᱢ ᱱᱟ, ᱡᱟᱦᱟᱸ ᱛᱤᱱᱟᱹᱜ ᱟᱵᱚ ᱟᱫᱷᱩᱱᱤᱠ ᱥᱚᱢᱟᱡᱽ ᱵᱚ ᱦᱩᱭᱮᱱ ᱥᱟᱱᱛᱟᱲ ᱨᱮᱱ, ᱵᱚᱞᱮ ᱟᱵᱚ ᱫᱚ ᱚᱱᱟ ᱪᱮᱫ ᱠᱚ ᱢᱮᱛᱟᱣ ᱠᱚᱣᱟ, ᱚᱱᱟ ᱵᱤᱨᱫᱷᱟ ᱟᱥᱨᱚᱢ ᱨᱮᱫᱚ ᱜᱚᱜᱚ ᱵᱟᱵᱟ ᱤᱫᱤ ᱠᱟᱛᱮ ᱵᱟᱵᱚ ᱫᱚᱦᱚ ᱠᱟᱠᱚ ᱠᱟᱱᱟ᱾ ᱥᱮ ᱵᱚ ᱫᱚᱦᱚᱭᱮᱫ ᱠᱚᱣᱟ? ᱫᱚᱦᱚᱭᱮᱫ ᱠᱚᱣᱟ ᱟᱵᱚ? ᱱᱮᱵᱷᱟᱨ᱾ ᱞᱮᱠᱤᱱ ᱩᱱᱠᱩᱣᱟᱜ ᱮᱲᱮ ᱫᱷᱚᱨᱚᱢ ᱨᱮᱭᱟᱜ, ᱮᱲᱮ ᱥᱚᱢᱟᱡᱽ ᱨᱮᱭᱟᱜ ᱯᱨᱚᱛᱤᱯᱷᱚᱞ ᱧᱮᱞ ᱛᱟᱠᱚ ᱯᱮ᱾ ᱩᱱᱠᱩ ᱜᱚᱜᱚ ᱵᱟᱵᱟ ᱚᱠᱚᱭ ᱫᱚ ᱡᱚᱱᱚᱢᱮ ᱮᱢᱟᱣᱟᱫᱮᱭᱟ, ᱩᱱᱤ ᱦᱚᱸ ᱠᱟᱛᱷᱟᱭ ᱚᱱᱟ ᱵᱟᱭ ᱟᱹᱥᱩᱞ ᱫᱟᱲᱮᱣᱟᱭᱟ᱾ ᱪᱤᱞᱤ ᱞᱟᱹᱜᱤᱫ ᱥᱚᱢᱯᱚᱛᱤ? ᱠᱟᱨᱳᱲ ᱨᱮᱭᱟᱜ ᱥᱚᱢᱯᱚᱛᱤ ᱮᱢᱟ ᱦᱚᱴᱚ ᱫᱮᱭᱟ ᱩᱱᱤ ᱜᱤᱫᱽᱨᱟᱹ, ᱦᱟᱨᱟ ᱵᱩᱨᱩ ᱠᱮᱫᱮᱭᱟᱭ, ᱟᱨᱦᱚᱸ ᱩᱱᱤ ᱜᱤᱫᱽᱨᱟᱹ ᱵᱟᱭ ᱟᱹᱥᱩᱞ ᱫᱟᱲᱮᱣᱟᱭᱟ ᱠᱟᱛᱷᱟ, ᱩᱱᱤ ᱫᱚ ᱵᱤᱨᱫᱷᱟ ᱟᱥᱨᱚᱢ ᱨᱮ ᱤᱫᱤ ᱦᱚᱴᱚ ᱠᱟᱭᱟ᱾ ᱱᱤᱭᱟᱹ ᱠᱷᱚᱡ ᱯᱷᱚᱞᱥ, ᱱᱤᱭᱟᱹ ᱠᱷᱚᱡ ᱮᱲᱮ ᱯᱨᱮᱠᱴᱤᱥ ᱪᱮᱫ ᱦᱩᱭ ᱫᱟᱲᱮᱭᱟᱜᱼᱟ? ᱞᱮᱠᱤᱱ ᱩᱱᱠᱩ ᱨᱮ ᱢᱮᱱᱟᱜᱼᱟ, ᱚᱱᱟ ᱟᱵᱚ ᱨᱮ ᱵᱟᱹᱱᱩᱜᱼᱟ᱾ ᱦᱚᱸᱜᱼᱚ ᱱᱤᱭᱟᱹ ᱠᱟᱱᱟ ᱟᱵᱚᱣᱟᱜ ᱥᱟᱹᱨᱤ, ᱦᱚᱸᱜᱼᱚ ᱱᱤᱭᱟᱹ ᱠᱟᱱᱟ ᱟᱵᱚᱣᱟᱜ ᱛᱟᱠᱚᱛ, ᱦᱚᱸᱜᱼᱚ ᱱᱤᱭᱟᱹ ᱠᱟᱱᱟ ᱟᱵᱚᱣᱟᱜ ᱢᱚᱡᱽ ᱯᱚᱠᱥ᱾ ᱟᱨ ᱫᱚᱥᱟᱨ ᱢᱚᱦᱚᱛᱛᱚᱯᱩᱨᱱᱚ ᱠᱟᱛᱷᱟ, ᱛᱮᱦᱮᱧᱟᱜ ᱯᱟᱲᱟ ᱫᱚ ᱟᱵᱚᱣᱟᱜ ᱫᱷᱚᱨᱚᱢ ᱵᱤᱥᱚᱭ ᱛᱮ ᱪᱚᱨᱪᱟ ᱞᱟᱹᱜᱤᱫ ᱵᱚ ᱦᱮᱡᱼᱟ᱾ ᱱᱤᱭᱟᱹ ᱫᱷᱚᱨᱚᱢ ᱟᱵᱚᱣᱟᱜ ᱨᱟᱥᱴᱨᱚ ᱢᱚᱛᱚᱡ ᱫᱚ ᱵᱟᱝ, ᱟᱱᱛᱚᱨᱨᱟᱥᱴᱨᱤᱭᱚ ᱥᱛᱚᱨ ᱨᱮᱜᱮ ᱥᱟᱹᱨᱤ ᱫᱷᱚᱨᱚᱢ ᱠᱳᱰ ᱵᱚ ᱧᱟᱢ ᱢᱟ, ᱚᱱᱟ ᱞᱟᱹᱜᱤᱫ ᱥᱴᱮᱴ ᱥᱛᱚᱨ ᱨᱮ ᱠᱟᱛᱷᱟ ᱦᱩᱭ ᱪᱩᱠᱟᱹᱣ ᱠᱟᱱᱟ, ᱯᱟᱨᱤᱛ ᱦᱚᱸ ᱯᱟᱨᱤᱛ ᱠᱟᱱᱟ, ᱞᱮᱠᱤᱱ ᱥᱮᱱᱴᱟᱨ ᱞᱮᱵᱮᱞ ᱨᱮᱦᱚᱸ ᱚᱱᱟ ᱟᱵᱚᱣᱟᱜ ᱯᱟᱨᱤᱛᱚᱜ ᱢᱟ, ᱚᱱᱟ ᱞᱟᱹᱜᱤᱫ ᱟᱵᱚ ᱜᱚᱴᱟ ᱥᱚᱝᱥᱟᱨ ᱨᱮᱱ ᱥᱟᱱᱛᱟᱲ ᱠᱚ ᱞᱟᱹᱜᱤᱫ ᱜᱚᱲᱚ ᱫᱟᱲᱮ ᱦᱩᱭᱩᱜ ᱢᱟ᱾ ᱡᱩᱫᱤ ᱱᱚᱰᱮ ᱥᱟᱹᱨᱤ ᱫᱷᱚᱨᱚᱢ ᱠᱳᱰ ᱯᱟᱨᱤᱛ ᱱᱟ, ᱢᱮᱱᱠᱷᱟᱱ ᱫᱚ ᱜᱚᱴᱟ ᱥᱚᱝᱥᱟᱨ ᱨᱮ ᱞᱟᱹᱜᱤᱫ ᱜᱮ ᱱᱤᱭᱟᱹ ᱫᱚ, ᱜᱚᱴᱟ ᱥᱚᱝᱥᱟᱨ ᱨᱮ ᱡᱟᱦᱟᱸ ᱨᱮᱜᱮ ᱵᱚ ᱛᱟᱦᱮᱱ, ᱟᱵᱚᱣᱟᱜ ᱛᱟᱹᱨᱤᱠᱟ ᱛᱮᱵᱚ ᱯᱨᱮᱠᱴᱤᱥ ᱫᱟᱲᱮᱭᱟᱜᱼᱟ᱾ ᱱᱤᱭᱟᱹ ᱟᱵᱚᱣᱟᱜ ᱱᱤᱭᱟᱹ ᱯᱮᱴᱟᱨᱱ, ᱱᱤᱭᱟᱹ ᱫᱚ ᱜᱚᱴᱟ ᱥᱚᱝᱥᱟᱨ ᱨᱮ ᱞᱟᱹᱜᱤᱫ ᱞᱟᱹᱜᱩᱜᱼᱟ᱾ ᱚᱱᱟ ᱤᱭᱟᱹᱛᱮ ᱵᱷᱟᱨᱚᱛ ᱫᱤᱥᱚᱢ ᱫᱷᱚᱨᱚᱢ ᱨᱮᱭᱟᱜ ᱩᱫᱽᱜᱚᱢ ᱫᱤᱥᱚᱢ ᱠᱟᱱᱟ᱾ ᱟᱨ ᱱᱤᱭᱟᱹ ᱫᱤᱥᱚᱢ ᱨᱮ ᱱᱚᱰᱮᱱᱟᱜ ᱥᱮᱱᱴᱨᱟᱞ ᱜᱚᱵᱷᱚᱨᱱᱢᱮᱱᱴ ᱴᱷᱮᱱ ᱠᱷᱚᱱ ᱚᱱᱟ ᱯᱟᱥ ᱦᱩᱭ ᱞᱮᱱ ᱠᱷᱟᱡ, ᱱᱤᱭᱟᱹ ᱫᱚ ᱜᱚᱴᱟ ᱥᱚᱝᱥᱟᱨ ᱨᱮ ᱞᱟᱹᱜᱤᱫ ᱜᱮ ᱱᱤᱭᱟᱹ ᱫᱚ ᱢᱤᱫᱴᱮᱱ ᱞᱟᱹᱴᱩ ᱩᱯᱞᱚᱵᱽᱫᱷᱤ ᱦᱩᱭᱩᱜᱼᱟ᱾ ᱟᱨ ᱱᱤᱭᱟᱹ ᱥᱟᱶ ᱥᱟᱶᱛᱮ ᱟᱵᱚ ᱵᱟᱧᱪᱟᱣ ᱵᱚ ᱛᱟᱦᱮᱸ ᱫᱟᱲᱮᱭᱟᱜᱼᱟ᱾ ᱟᱨ ᱢᱤᱫᱴᱮᱡ ᱟᱱᱛᱤᱢ ᱨᱮ ᱱᱤᱭᱟᱹᱧ ᱢᱮᱱᱟ ᱤᱧ, ᱵᱚᱞᱮ ᱮᱠᱡᱟᱢᱯᱚᱞ ᱤᱧ ᱮᱢᱟ, ᱚᱠᱟ ᱴᱷᱮᱡ ᱫᱚ ᱯᱨᱮᱠᱴᱤᱥ ᱨᱮᱭᱟᱜ ᱫᱚᱨᱟᱱ ᱨᱮ ᱢᱮᱱᱟᱜᱼᱟ᱾ ᱤᱧ ᱟᱱᱛᱚᱨᱨᱟᱥᱴᱨᱤᱭᱚ ᱥᱚᱢᱢᱮᱞᱚᱱ ᱨᱮᱧ ᱥᱮᱱᱟ, ᱦᱚᱨᱵᱚᱞ ᱠᱚᱱᱯᱷᱟᱨᱮᱱᱥ ᱨᱮᱧ ᱥᱮᱱᱟ, ᱚᱱᱟ ᱫᱚ 128 ᱫᱤᱥᱚᱢ ᱨᱮᱱ ᱦᱚᱲ ᱠᱚ ᱛᱟᱦᱮᱸ ᱠᱟᱱᱟ᱾ ᱚᱸᱰᱮ ᱢᱤᱫᱴᱮᱡ ᱠᱤᱛᱟᱹᱵ ᱵᱚᱞᱮ ᱟᱹᱰᱤ ᱯᱨᱚᱪᱟᱨ ᱦᱩᱭᱱᱟ, ᱚᱱᱟ ᱠᱤᱛᱟᱹᱵ ᱠᱚ ᱢᱮᱛᱟᱜᱼᱟ ᱯᱨᱟᱱᱤᱠ ᱦᱤᱞᱤᱝ ᱢᱮᱱᱛᱮ᱾ ᱚᱱᱟ ᱫᱚ ᱪᱟᱭᱱᱟ ᱨᱮᱱ ᱦᱚᱲ ᱩᱲᱤᱥᱥᱟ ᱨᱮ ᱥᱮᱱ ᱠᱟᱛᱮ 35 ᱵᱚᱨᱥᱚ ᱛᱟᱦᱮᱸ ᱠᱟᱛᱮ ᱥᱟᱱᱛᱟᱲ ᱪᱮᱫ ᱞᱮᱠᱟ ᱥᱟᱨᱫᱟ ᱠᱩᱢᱟᱹᱝ ᱮ ᱞᱟᱹᱭ ᱠᱮᱫ, ᱵᱚᱞᱮ ᱠᱤ ᱚᱱᱟ ᱪᱮᱫ ᱠᱚ ᱢᱮᱛᱟᱜᱼᱟ, ᱫᱩᱵᱤ ᱜᱷᱟᱥ ᱫᱚ ᱱᱚᱰᱮᱱᱟᱜ ᱵᱟᱝ ᱠᱟᱱᱟ, ᱥᱚᱨᱜᱚᱯᱩᱨᱤ ᱠᱷᱚᱱ ᱟᱹᱜᱩᱣᱟᱜ ᱠᱟᱱᱟ᱾ ᱚᱱᱠᱟᱜᱮ ᱥᱤᱨᱟᱹᱢ ᱦᱚᱸ, ᱚᱠᱟᱴᱟᱜ ᱫᱚ ᱯᱤᱞᱪᱩ ᱦᱟᱲᱟᱢ ᱯᱤᱞᱪᱩ ᱦᱟᱸᱥ ᱦᱟᱹᱥᱤᱞ ᱪᱮᱬᱮ ᱠᱤᱱ ᱛᱩᱠᱟᱹ ᱞᱮᱫᱟ, ᱚᱱᱟ ᱦᱚᱸ ᱱᱚᱰᱮ ᱠᱷᱚᱡ ᱟᱹᱜᱩᱣᱟᱜ ᱵᱟᱝ ᱠᱟᱱᱟ, ᱚᱱᱟ ᱦᱚᱸ ᱥᱮᱨᱢᱟᱯᱩᱨᱤ ᱠᱷᱚᱡ ᱜᱮ ᱟᱹᱜᱩᱣᱟᱜ ᱛᱟᱦᱮᱸ ᱠᱟᱱᱟ᱾ ᱚᱱᱟ ᱤᱭᱟᱹᱛᱮ ᱵᱚᱞᱮ ᱥᱚᱝᱥᱟᱨ ᱨᱮ ᱛᱤᱱᱟᱹᱜ ᱨᱩᱴ ᱢᱮᱱᱟᱜᱼᱟ, ᱛᱤᱱᱟᱹᱜ ᱫᱟᱨᱮ ᱢᱮᱱᱟᱜᱼᱟ, ᱛᱤᱱᱟᱹᱜ ᱯᱞᱟᱱᱴ ᱢᱮᱱᱟᱜᱼᱟ, ᱡᱚᱛᱚ ᱠᱷᱚᱡ ᱡᱟᱫᱟ ᱨᱩᱴ ᱵᱟᱞᱟ, ᱡᱚᱛᱚ ᱠᱷᱚᱡ ᱡᱟᱫᱟ ᱨᱮᱦᱮᱫ ᱵᱟᱞᱟ ᱫᱟᱨᱮ ᱫᱚ ᱥᱤᱨᱟᱹᱢ ᱠᱟᱱᱟ᱾ ᱚᱱᱟ ᱠᱤᱛᱟᱹᱵ ᱨᱮ ᱱᱤᱭᱟᱹ ᱚᱞ ᱠᱟᱱ ᱛᱟᱦᱮᱸᱜᱼᱟ, ᱵᱚᱞᱮ ᱚᱱᱟ ᱨᱤᱥᱟᱨᱪ ᱛᱟᱭᱚᱢ ᱛᱮ ᱚᱠᱟᱴᱟᱜ ᱫᱚ ᱫᱷᱟᱹᱨᱛᱤ ᱨᱮ ᱢᱮᱜᱱᱮᱴ ᱢᱮᱱᱟᱜᱼᱟ, ᱪᱩᱢᱵᱚᱠ ᱢᱮᱱᱟᱜᱼᱟ, ᱱᱚᱨᱛᱷ ᱯᱳᱞ, ᱥᱟᱣᱩᱛᱷ ᱯᱳᱞ, ᱮᱠ ᱫᱩᱥᱨᱮ ᱨᱮ ᱚᱯᱳᱡᱤᱴ, ᱥᱮᱢ ᱯᱳᱞ ᱰᱤᱥᱴᱨᱟᱠᱥᱚᱱᱟ, ᱚᱯᱳᱡᱤᱴ ᱯᱳᱞ ᱮᱴᱨᱟᱠᱥᱚᱱᱟ᱾ ᱚᱱᱟ ᱠᱟᱨᱚᱱ ᱛᱮᱜᱮ ᱫᱷᱟᱹᱨᱛᱤ ᱵᱚᱞᱮ ᱟᱭᱢᱟ ᱪᱤᱡᱽ ᱟᱵᱚ ᱮᱴᱨᱟᱠᱥᱚᱱ ᱨᱮ ᱢᱮᱱᱟᱜᱼᱟ, ᱜᱨᱮᱵᱷᱤᱴᱤ ᱯᱟᱣᱟᱨ ᱢᱮᱱᱟᱜᱼᱟ᱾ ᱫᱚ ᱚᱱᱟ ᱟᱵᱚ ᱡᱚᱜ ᱮᱫ ᱠᱟᱱ ᱟᱵᱚᱣᱟᱜ ᱡᱚᱱᱚᱜ, ᱥᱤᱨᱚᱢ ᱡᱚᱱᱚᱜ ᱨᱮ ᱱᱩᱱᱟᱹᱜ ᱡᱟᱫᱟ ᱢᱮᱜᱱᱮᱴ ᱠᱮᱪ ᱠᱚᱜ ᱠᱟᱱᱟ, ᱚᱱᱟ ᱦᱚᱸ ᱚᱠᱟ ᱥᱮᱫ ᱮ ᱵᱚᱦᱚᱜ ᱠᱟᱭᱟ, ᱩᱱᱤ ᱨᱩᱣᱟᱹᱜ ᱠᱟᱱᱟ ᱦᱚᱲ, ᱩᱱᱤ ᱨᱩᱣᱟᱹᱜ ᱠᱟᱱᱟ, ᱚᱠᱟ ᱥᱮᱫ ᱵᱚᱦᱚᱜ ᱠᱟᱭᱟ ᱟᱨ ᱛᱤᱱᱟᱹᱜ ᱫᱷᱚᱢᱮ ᱡᱷᱟᱲᱮᱭᱟ ᱟᱨ ᱛᱤᱱᱟᱹᱜ ᱫᱷᱚᱢᱮ ᱟᱹᱪᱩᱨᱚᱜᱼᱟ, ᱛᱤᱱᱟᱹᱜ ᱫᱷᱚᱢ ᱢᱚᱱᱛᱨᱚᱭ ᱚᱝᱟ, ᱫᱚ ᱚᱱᱟ ᱫᱚ ᱟᱵᱚᱣᱟᱜ ᱨᱮ ᱢᱮᱱᱟᱜᱼᱟ᱾ ᱚᱱᱟ ᱠᱤᱛᱟᱹᱵ ᱨᱮ ᱚᱞ ᱛᱟᱦᱮᱸ ᱠᱟᱱᱟ, ᱚᱱᱟ ᱠᱤᱛᱟᱹᱵ ᱟᱹᱰᱤ ᱜᱮ ᱢᱟᱦᱜᱟᱣᱟ᱾ ᱚᱱᱟ ᱫᱚ ᱤᱭᱩᱨᱳᱯᱤᱭᱟᱱ ᱫᱤᱥᱚᱢ ᱨᱮ ᱯᱨᱮᱠᱴᱤᱥ ᱦᱩᱭᱩᱜ ᱠᱟᱱᱟ ᱱᱤᱛᱚᱜ᱾ ᱟᱨ ᱚᱱᱟ ᱫᱚ ᱯᱨᱮᱠᱴᱤᱥ ᱦᱩᱭᱩᱜ ᱠᱟᱱᱟ ᱚᱠᱟᱨᱮ? ᱫᱚ ᱦᱤᱞᱤᱝ ᱫᱚ ᱡᱚᱛᱚ ᱠᱷᱚᱡ ᱡᱟᱫᱟ ᱪᱟᱭᱱᱟ ᱨᱮᱠᱚ ᱵᱤᱠᱥᱤᱛ ᱠᱟᱫᱟ ᱚᱱᱟ ᱫᱚ᱾ ᱱᱤᱭᱟᱹ ᱟᱵᱚᱣᱟᱜ ᱪᱮᱫ ᱨᱤᱥᱟᱨᱪ ᱠᱟᱛᱮ ᱩᱱᱠᱩ ᱠᱤᱛᱟᱹᱵ ᱠᱚ ᱚᱞᱟ, ᱢᱤᱫᱴᱮᱡ ᱵᱤᱡᱽᱱᱮᱥ ᱠᱚ ᱵᱮᱱᱟᱣᱟ, ᱦᱚᱲ ᱠᱚ ᱨᱟᱱ ᱵᱮᱥ ᱠᱚᱣᱟ, ᱟᱨ ᱵᱚᱞᱮ ᱟᱯᱱᱟᱨ ᱴᱷᱮᱱ ᱢᱮᱱᱟᱜ ᱡᱚᱛᱚ ᱠᱷᱚᱡ ᱫᱟᱲᱮ ᱥᱚᱢᱟᱡᱽ, ᱡᱚᱛᱚ ᱠᱷᱚᱡ ᱫᱟᱸᱫᱤᱨ ᱥᱚᱢᱟᱡᱽ, ᱚᱱᱟ ᱵᱮᱣᱥᱟᱭᱤᱠ ᱨᱩᱯ ᱟᱨ ᱟᱯᱱᱟᱨᱟᱜ ᱞᱟᱵᱷ ᱥᱟᱶ ᱥᱟᱶᱛᱮ ᱚᱱᱟ ᱵᱮᱣᱥᱟᱭᱤᱠ ᱨᱩᱯ ᱵᱟᱵᱚ ᱵᱮᱱᱟᱣ ᱫᱟᱲᱮᱭᱟᱜᱼᱟ, ᱱᱤᱭᱟᱹ ᱟᱵᱚᱣᱟᱜ ᱠᱚᱢᱡᱩᱨᱤ ᱠᱟᱱᱟ᱾ ᱚᱱᱟ ᱤᱭᱟᱹᱛᱮ ᱵᱚᱞᱮ ᱚᱠᱟᱴᱟᱜ ᱫᱚ ᱥᱮᱨᱢᱟᱯᱩᱨᱤ ᱠᱷᱚᱡ, ᱥᱚᱨᱜᱚᱯᱩᱨᱤ ᱠᱷᱚᱡ ᱠᱚ ᱟᱹᱜᱩ ᱟᱠᱟᱫ ᱛᱟᱦᱮᱸᱫ, ᱚᱱᱟ ᱮᱱᱛᱮ ᱥᱤᱨᱟᱹᱢ, ᱚᱠᱟᱴᱟᱜ ᱫᱚ ᱡᱚᱢᱥᱤᱢ ᱵᱤᱱᱛᱤ ᱨᱮ ᱢᱮᱱᱟᱜᱼᱟ, ᱚᱱᱟ ᱥᱤᱨᱟᱹᱢ ᱨᱮᱜᱮ ᱠᱤᱱ ᱛᱩᱠᱟᱹ ᱟᱠᱟᱫ ᱛᱟᱦᱮᱸᱫ ᱪᱮᱬᱮ᱾ ᱟᱨ ᱡᱚᱛᱚ ᱠᱷᱚᱡ ᱡᱟᱫᱟ ᱨᱩᱴ ᱚᱱᱟ ᱨᱮᱜᱮ ᱢᱮᱱᱟᱜᱼᱟ, ᱥᱟᱹᱨᱤᱱᱟᱜ ᱜᱮ ᱢᱮᱱᱟᱜᱼᱟ᱾ ᱵᱚᱞᱮ ᱥᱤᱨᱟᱹᱢ ᱨᱮ ᱛᱤᱱᱟᱹᱜ ᱨᱮᱦᱮᱫ ᱛᱟᱦᱮᱱᱟ, ᱥᱚᱝᱥᱟᱨ ᱨᱮ ᱡᱚᱛᱚ ᱫᱟᱨᱮ ᱯᱮ ᱯᱨᱮᱠᱴᱤᱠᱟᱞ ᱫᱟᱲᱮᱭᱟᱜᱼᱟ, ᱵᱩᱴᱟᱹ ᱯᱮ ᱫᱟᱲᱮᱭᱟᱜᱼᱟ, ᱩᱱᱟᱹᱜ ᱞᱮᱠᱟᱱ ᱨᱮᱦᱮᱫ ᱫᱚ ᱚᱠᱟᱴᱟᱜ ᱨᱮᱦᱚᱸ ᱵᱟᱝ ᱛᱟᱦᱮᱱᱟ᱾ ᱟᱨ ᱚᱱᱟᱨᱮ ᱡᱟᱫᱟ ᱢᱮᱜᱱᱮᱴ ᱠᱮᱪ ᱠᱚᱜ ᱠᱟᱱᱟ, ᱪᱩᱢᱵᱚᱠ ᱚᱱᱟᱨᱮ ᱛᱟᱦᱮᱱ ᱠᱟᱱᱟ, ᱚᱱᱟ ᱠᱟᱠᱷᱟᱱ ᱛᱮ ᱚᱱᱟ ᱫᱚ, ᱚᱱᱟᱛᱮᱢ ᱡᱷᱟᱲᱮᱭᱟ ᱫᱚ ᱟᱭᱢᱟ ᱠᱤᱥᱤᱢ ᱨᱮᱭᱟᱜ ᱥᱚᱢᱚᱥᱭᱟ ᱦᱚᱞᱚᱜᱼᱟ᱾ ᱱᱤᱭᱟᱹ ᱫᱚ ᱟᱵᱚᱣᱟᱜ ᱪᱤᱡᱽ, ᱟᱵᱚᱣᱟᱜ ᱥᱚᱢᱟᱡᱽ ᱨᱮ ᱢᱮᱱᱟᱜ ᱟᱵᱚᱣᱟᱜ ᱦᱟᱨᱮᱠ ᱥᱚᱵᱫᱚ, ᱟᱵᱚ ᱵᱚ ᱠᱟᱹᱢᱤ ᱟᱹᱜᱩ ᱟᱠᱟᱫ ᱚᱱᱟ ᱪᱤᱡᱽ ᱛᱮᱦᱮᱧᱟᱜ ᱴᱮᱠᱱᱳᱞᱚᱡᱤ ᱠᱮ ᱥᱚᱸᱜᱮ ᱠᱷᱳᱡᱽ ᱞᱟᱹᱜᱤᱫ, ᱚᱱᱩᱥᱚᱱᱫᱷᱟᱱ ᱞᱟᱹᱜᱤᱫ, ᱟᱨ ᱚᱱᱟ ᱥᱟᱶ ᱥᱟᱶᱛᱮ ᱚᱱᱟ ᱥᱚᱸᱜᱮ ᱡᱚᱲᱟᱣᱟᱜ ᱪᱤᱡᱽ ᱟᱵᱤᱥᱠᱟᱨ ᱠᱟᱛᱮ ᱟᱵᱚ ᱵᱤᱡᱽᱱᱮᱥ ᱨᱮᱦᱚᱸ ᱵᱚ ᱫᱟᱲᱮᱭᱟᱜᱼᱟ, ᱟᱵᱚ ᱡᱚᱱ ᱥᱩᱠᱷᱤ ᱵᱚ ᱵᱮᱱᱟᱣ ᱫᱟᱲᱮᱭᱟᱜᱼᱟ, ᱟᱨ ᱟᱵᱚᱣᱟᱜ ᱥᱚᱢᱟᱡᱽ ᱟᱨᱦᱚᱸ ᱠᱤᱥᱟᱹᱬ ᱵᱚ ᱵᱮᱱᱟᱣ ᱫᱟᱲᱮᱭᱟᱜᱼᱟ ᱢᱮᱱᱛᱮ ᱤᱧᱟᱹᱜ ᱟᱥ ᱥᱟᱶ ᱥᱟᱶᱛᱮ ᱱᱤᱭᱟᱹ ᱚᱠᱟᱴᱟᱜ ᱫᱚ ᱱᱮᱣᱛᱟ ᱦᱩᱭᱱᱟ, ᱟᱨ ᱱᱤᱭᱟᱹ ᱨᱮ ᱥᱚᱢᱚᱭ ᱩᱰᱩᱝ ᱠᱟᱛᱮ ᱟᱞᱮ ᱞᱮ ᱦᱮᱡ ᱮᱱᱟ, ᱟᱨ ᱱᱚᱰᱮ ᱠᱷᱚᱱᱟᱜ ᱟᱹᱰᱤ ᱫᱟᱢᱟᱱ ᱠᱟᱛᱷᱟ ᱠᱚ ᱵᱩᱡᱷᱟᱹᱣ ᱠᱟᱛᱮ ᱟᱞᱮ ᱥᱟᱸᱫᱮᱥ ᱞᱮ ᱤᱫᱤᱭᱟ᱾ ᱚᱱᱟ ᱢᱤᱢᱤᱫ ᱜᱚᱴᱮᱡ ᱥᱚᱵᱫᱚ, ᱢᱤᱢᱤᱫ ᱜᱚᱴᱮᱡ ᱚᱱᱟ ᱥᱚᱵᱫᱚ ᱨᱮᱭᱟᱜ ᱚᱨᱛᱷᱚ, ᱚᱠᱟᱴᱟᱜ ᱫᱚ ᱛᱤᱥ ᱦᱚᱸ ᱵᱟᱞᱮ ᱠᱚᱞᱯᱚᱱᱟ ᱟᱠᱟᱫ ᱛᱟᱦᱮᱸᱫ ᱵᱚᱞᱮ ᱚᱱᱟ ᱨᱮᱭᱟᱜ ᱚᱨᱛᱷᱚ ᱪᱮᱫ ᱠᱟᱱᱟ ᱢᱮᱱᱛᱮ, ᱚᱱᱟ ᱫᱟᱢᱟᱱ ᱠᱟᱛᱷᱟ ᱟᱞᱮᱭᱟᱜ ᱥᱚᱢᱟᱡᱽ ᱞᱟᱹᱜᱤᱫ ᱟᱞᱮ ᱞᱮ ᱢᱚᱴᱨᱟ ᱤᱫᱤᱭᱟ᱾ ᱟᱨ ᱚᱱᱟ ᱞᱮ ᱟᱞᱮ ᱨᱮᱱ ᱥᱚᱢᱟᱡᱽ ᱞᱮ, ᱱᱮᱯᱟᱞ ᱨᱮᱱ ᱥᱚᱢᱟᱡᱽ, ᱢᱟᱨᱟᱝ ᱫᱤᱥᱚᱢ ᱨᱮᱱ ᱥᱚᱢᱟᱡᱽ ᱞᱮ ᱟᱞᱮ ᱞᱮ ᱚᱱᱟ 100% ᱞᱮ ᱨᱤᱡᱟᱞᱴ ᱮᱢᱟᱣ ᱠᱚ ᱞᱮᱠᱟ ᱞᱮ ᱞᱟᱹᱭ ᱠᱚᱣᱟ, ᱟᱞᱮ ᱦᱟᱹᱴᱤᱧ ᱟᱠᱚᱣᱟ ᱢᱮᱱᱛᱮ ᱟᱯᱮ ᱥᱚᱸᱜᱮᱧ ᱟᱥᱟ ᱵᱷᱚᱨᱥᱟ ᱮᱢ ᱥᱟᱶᱛᱮ ᱤᱧᱟᱹᱜ ᱠᱟᱹᱴᱤᱡ ᱢᱟᱹᱴᱤᱡ ᱠᱟᱛᱷᱟ ᱱᱮᱰᱮ ᱜᱤᱧ ᱢᱩᱪᱟᱹᱫ ᱫᱟ᱾ ᱡᱚᱦᱟᱨ ᱜᱚᱸᱥᱟᱭ ᱢᱟᱨᱟᱝ ᱵᱩᱨᱩ᱾ Thank you very much visits again. Do support with your valuable opinion, like and subscribe. ᱚᱱᱟ ᱥᱟᱶᱛᱮ ᱫᱩᱠ ᱨᱮᱱᱟᱜ ᱠᱟᱛᱷᱟ, ᱥᱟᱨᱱᱟ ᱫᱚ ᱵᱟᱠᱚ ᱟᱱᱫᱳᱞᱚᱱ ᱮᱫᱟ, ᱩᱱᱠᱩ ᱦᱚᱸᱭ ᱯᱟᱥ ᱠᱟᱫᱟ᱾ ᱚᱱᱟ ᱫᱚ ᱠᱤᱱᱛᱩ ᱟᱵᱚ ᱫᱚ ᱥᱟᱵ ᱵᱟᱦᱨᱮ ᱠᱟᱱ ᱛᱟᱵᱚᱱᱟ, ᱟᱵᱚ ᱫᱚ ᱚᱱᱟ ᱫᱚ ᱵᱟᱵᱚᱱ ᱥᱟᱵᱟ, ᱟᱞᱚᱯᱮ ᱥᱟᱵ ᱛᱟᱵᱚᱱᱟ, ᱵᱟᱨᱭᱟ ᱵᱤᱞ ᱢᱤᱫ ᱥᱟᱶᱛᱮ ᱯᱟᱥ ᱟᱠᱟᱫᱼᱟ᱾ ᱛᱚ ᱚᱱᱟ ᱫᱚ ᱩᱱᱤᱭᱟᱜ ᱫᱚ ᱨᱟᱡᱽᱱᱤᱛᱤ ᱵᱮᱯᱟᱨ, ᱵᱷᱳᱴ ᱡᱟᱛᱮ ᱧᱟᱢ ᱢᱟᱭ, ᱵᱷᱳᱴ ᱚᱱᱟ ᱠᱩᱥᱤ ᱦᱚᱪᱚ ᱞᱟᱜᱟᱫ ᱛᱮ ᱧᱟᱢ ᱟᱠᱟᱫᱟᱭ ᱥᱟᱨᱱᱟ᱾ ᱢᱮᱱᱠᱷᱟᱱ ᱟᱯᱮ ᱯᱮ ᱫᱤᱥᱟᱹᱭᱮᱫ ᱛᱟᱵᱚᱱᱟ, ᱱᱚᱣᱟ ᱯᱚᱪᱷᱤᱢ ᱵᱟᱝᱞᱟ ᱨᱮᱫᱚ ᱥᱟᱨᱱᱟ ᱠᱚ ᱟᱱᱫᱳᱞᱚᱱ ᱠᱟᱫᱟ ᱛᱤᱱᱟᱹᱜ? ᱥᱟᱨᱱᱟ ᱟᱱᱫᱳᱞᱚᱱ ᱨᱮᱱᱟᱜ ᱠᱳᱱᱳ ᱥᱚᱝᱜᱚᱴᱷᱚᱱ ᱢᱮᱱᱟᱜᱼᱟ? ᱞᱟᱹᱭ ᱫᱟᱲᱮᱭᱟᱜᱼᱟ ᱯᱮ? ᱢᱤᱫᱴᱟᱝ ᱦᱚᱸ ᱵᱟᱝ᱾ ᱢᱮᱱᱠᱷᱟᱱ ᱛᱮᱦᱮᱧ ᱥᱟᱹᱨᱤ ᱫᱷᱚᱨᱚᱢ ᱫᱚ ᱢᱟᱱᱮ ᱜᱚᱴᱟ ᱯᱚᱱᱚᱛ ᱨᱮ, ᱜᱚᱴᱟ ᱡᱮᱞᱟ ᱨᱮᱜᱮ ᱡᱷᱚᱛᱚ ᱥᱚᱝᱜᱚᱴᱷᱚᱱ ᱛᱚᱨᱚᱯ ᱛᱮ ᱤᱱᱰᱤᱵᱷᱤᱡᱩᱣᱟᱞ ᱠᱚ ᱟᱱᱫᱳᱞᱚᱱᱮᱫ ᱛᱟᱵᱚᱱᱟ, ᱡᱳᱣᱛᱷᱚ ᱵᱷᱟᱵᱮ ᱵᱚᱱ ᱛᱤᱱᱟᱹᱜ ᱵᱚᱱ ᱨᱮᱞᱤ ᱠᱟᱫᱟ, ᱛᱤᱱᱟᱹᱜ ᱵᱚᱱ ᱢᱤᱴᱤᱝ ᱠᱟᱫᱟ, ᱥᱚᱨᱠᱟᱨ ᱴᱷᱮᱱ ᱛᱤᱱᱟᱹᱜ ᱪᱤᱴᱷᱤ ᱪᱟᱞᱟᱣ ᱠᱟᱱᱟ, ᱚᱱᱟ ᱨᱮᱱᱟᱜ ᱤᱭᱚᱛᱛᱟ ᱵᱟᱹᱱᱩᱜᱼᱟ᱾ ᱠᱤᱱᱛᱩ ᱟᱵᱚ ᱚᱱᱟ ᱞᱟᱜᱟᱫ ᱛᱮ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱ ᱡᱟ ᱥᱟᱹᱛ ᱥᱟᱯᱲᱟᱣ ᱠᱟᱱᱟ, ᱚᱱᱟ ᱫᱚ ᱟᱯᱮ ᱛᱮᱦᱮᱧ ᱱᱚᱣᱟ ᱵᱟᱹᱧ ᱞᱟᱹᱭ ᱟᱯᱮ ᱠᱷᱟᱱ ᱥᱮ ᱵᱟᱞᱮ ᱞᱟᱹᱭ ᱞᱮᱠᱷᱟᱱ ᱚᱱᱟ ᱫᱚ ᱚᱦᱚᱯᱮ ᱵᱩᱡᱽ ᱠᱮᱭᱟ᱾ ᱛᱮᱦᱮᱧ ᱱᱚᱰᱮ ᱰᱚᱠᱴᱚᱨ ᱥᱩᱵᱳᱫᱷ ᱦᱟᱸᱥᱫᱟ ᱜᱚᱢᱠᱮ ᱵᱚᱱ ᱧᱟᱢ ᱟᱠᱟᱫᱮᱭᱟ, ᱩᱱᱤ ᱚᱱᱟ ᱞᱟᱜᱟᱫ ᱛᱮ ᱡᱟ ᱚᱠᱛᱚᱭ ᱮᱢᱚᱜ ᱠᱟᱱᱟ, ᱚᱱᱟ ᱞᱟᱜᱟᱫ ᱛᱮ ᱟᱨᱚ ᱵᱟᱹᱲᱛᱤ ᱠᱟᱭᱛᱮ ᱥᱟᱨᱦᱟᱣ ᱤᱧ ᱮᱢᱟᱭ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱ᱾ ᱟᱫᱚ ᱛᱮᱦᱮᱧ ᱱᱚᱜᱼᱚᱭ ᱡᱮ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱠᱟᱱᱟ, ᱟᱵᱚ ᱫᱚ ᱟᱹᱰᱤ ᱟᱹᱜᱤᱞ ᱦᱚᱲ ᱠᱟᱱᱟ ᱵᱚᱱ᱾ ᱥᱟᱱᱛᱟᱲ ᱫᱚ ᱢᱤᱫᱴᱟᱝ ᱟᱹᱫᱤᱵᱟᱹᱥᱤ ᱜᱳᱥᱴᱤ ᱠᱷᱚᱱ ᱢᱤᱫᱴᱟᱝ ᱜᱳᱥᱴᱤ ᱠᱟᱱᱟ ᱵᱚᱱ, ᱥᱟᱱᱛᱟᱲ ᱠᱟᱱᱟ ᱵᱚᱱ, ᱟᱹᱫᱤᱵᱟᱹᱥᱤ ᱥᱟᱱᱛᱟᱲ᱾ ᱢᱮᱱᱠᱷᱟᱱ ᱟᱨᱦᱚᱸ ᱟᱹᱫᱤᱵᱟᱹᱥᱤ ᱢᱮᱱᱟᱜ ᱟᱠᱟᱫ ᱠᱚᱣᱟ, ᱠᱤᱱᱛᱩ ᱩᱱᱠᱩ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ, ᱩᱱᱠᱩ ᱫᱚ ᱮᱴᱟᱜ ᱟᱹᱫᱤᱵᱟᱹᱥᱤ ᱠᱟᱱᱟ ᱠᱚ᱾ ᱚᱠᱚᱭ ᱫᱚ ᱢᱩᱱᱰᱟᱹ ᱦᱩᱭ ᱫᱟᱲᱮᱭᱟᱜᱼᱟᱭ, ᱚᱠᱚᱭ ᱫᱚ ᱢᱩᱨᱟᱣ ᱦᱩᱭ ᱫᱟᱲᱮᱭᱟᱜᱼᱟ, ᱠᱷᱟᱲᱭᱟᱭ ᱦᱩᱭ ᱫᱟᱲᱮᱭᱟᱜᱼᱟ, ᱚᱱᱠᱟᱱ ᱜᱮ᱾ ᱢᱮᱱᱠᱷᱟᱱ ᱱᱚᱣᱟ ᱵᱷᱟᱨᱚᱛ ᱵᱚᱨᱥᱚ ᱨᱮ 705 ᱨᱚᱠᱚᱢ ᱟᱹᱫᱤᱵᱟᱹᱥᱤ ᱠᱚ ᱛᱟᱦᱮᱸ ᱠᱟᱱᱟ᱾ 2-3 ᱢᱟᱥ ᱢᱟᱲᱟᱝ ᱨᱮ ᱟᱨᱚ ᱯᱮᱭᱟ ᱯᱚᱱᱚᱛ ᱨᱮᱱ ᱱᱚᱝᱠᱟ ᱜᱮ ᱦᱚᱲ ᱵᱷᱟᱨᱚᱛ ᱥᱚᱨᱠᱟᱨ ᱟᱨᱚᱭ ᱥᱮᱞᱮᱫ ᱠᱮᱫ ᱠᱚᱣᱟ, 15ᱴᱤ ᱜᱟᱛᱟᱠ ᱨᱮᱱ ᱦᱚᱲ᱾ ᱱᱤᱛᱚᱜ ᱫᱚ ᱱᱚᱣᱟ ᱵᱷᱟᱨᱚᱛ ᱵᱚᱨᱥᱚ ᱨᱮ 720 ᱨᱚᱠᱚᱢ ᱟᱹᱫᱤᱵᱟᱹᱥᱤ ᱜᱟᱛᱟᱠ ᱢᱮᱱᱟᱜ ᱟᱠᱟᱫ ᱵᱚᱱᱟ᱾ ᱛᱚ ᱱᱩᱱᱟᱹᱜ ᱟᱹᱫᱤᱵᱟᱹᱥᱤ ᱜᱟᱛᱟᱠ, ᱛᱚ ᱡᱷᱚᱛᱚ ᱦᱚᱲᱟᱜ ᱯᱟᱹᱨᱥᱤ ᱵᱟᱝ ᱢᱤᱫᱟ, ᱡᱷᱚᱛᱚ ᱦᱚᱲᱟᱜ ᱞᱟᱠᱪᱟᱨ ᱵᱟᱝ ᱢᱤᱫᱟ, ᱡᱷᱚᱛᱚ ᱦᱚᱲᱟᱜ ᱫᱷᱚᱨᱚᱢ ᱵᱟᱝ ᱢᱤᱫᱟ, ᱡᱷᱚᱛᱚ ᱦᱚᱲᱟᱜ ᱵᱚᱸᱜᱟ ᱵᱩᱨᱩ ᱵᱟᱝ ᱢᱤᱫᱟ, ᱡᱷᱚᱛᱚ ᱦᱚᱲᱟᱜ ᱜᱚᱡ ᱜᱩᱨ ᱵᱷᱟᱸᱰᱟᱱ ᱠᱟᱹᱢᱤ ᱠᱚ ᱟᱹᱨᱤ ᱵᱟᱝ ᱢᱤᱫᱟ, ᱡᱷᱚᱛᱚ ᱦᱚᱲᱟᱜ ᱪᱷᱩᱛ ᱪᱷᱟᱹᱴᱭᱟᱹᱨ ᱠᱟᱹᱢᱤ ᱠᱚ ᱚᱠᱚᱭᱟᱜ ᱦᱚᱸ ᱵᱟᱝ ᱢᱤᱫᱟ᱾ ᱛᱚ ᱚᱱᱠᱟ ᱞᱮᱠᱟ ᱟᱵᱚᱣᱟᱜ ᱦᱚᱸ ᱱᱩᱱᱟᱹᱜ ᱟᱹᱫᱤᱵᱟᱹᱥᱤ ᱠᱚ ᱢᱩᱫᱽ ᱨᱮ ᱥᱟᱱᱛᱟᱲ ᱦᱚᱲᱟᱜ ᱫᱚ ᱟᱹᱰᱤ ᱡᱩᱫᱟᱹ ᱜᱮ ᱛᱟᱵᱚᱱᱟ᱾ ᱟᱨ ᱟᱹᱫᱤᱵᱟᱹᱥᱤ ᱢᱩᱫᱽ ᱨᱮ ᱱᱤᱛᱚᱜ ᱫᱚ ᱥᱟᱱᱛᱟᱲ ᱫᱚ ᱤᱧ ᱫᱩᱧ ᱞᱟᱹᱭᱟ ᱟᱵᱚ ᱫᱚ ᱟᱹᱰᱤ ᱪᱮᱛᱟᱱ ᱨᱮ ᱢᱮᱱᱟᱜ ᱟᱠᱟᱫ ᱵᱚᱱᱟ᱾ ᱟᱵᱚ ᱫᱚ ᱪᱮᱫᱟᱜ ᱱᱚᱣᱟ ᱥᱚᱪᱮᱛᱚᱱ ᱦᱮᱡ ᱟᱠᱟᱫ ᱵᱚᱱᱟ? ᱥᱟᱶᱛᱟ ᱯᱟᱹᱨᱥᱤ ᱥᱚᱪᱮᱛᱚᱱ ᱦᱮᱡ ᱟᱠᱟᱫ ᱵᱚᱱᱟ, ᱞᱟᱠᱪᱟᱨ ᱥᱚᱪᱮᱛᱚᱱ ᱦᱮᱡ ᱟᱠᱟᱫ ᱵᱚᱱᱟ, ᱫᱷᱚᱨᱚᱢ ᱥᱚᱪᱮᱛᱚᱱ ᱦᱮᱡ ᱟᱠᱟᱫ ᱵᱚᱱᱟ᱾ ᱚᱱᱟ ᱞᱮᱠᱟᱛᱮ ᱟᱯᱮ ᱯᱮ ᱵᱟᱲᱟᱭ ᱛᱟᱵᱚᱱᱟ, 2003 ᱥᱟᱞ ᱨᱮᱱᱟᱜ 22ᱥᱮ ᱰᱤᱥᱮᱢᱵᱚᱨ ᱴᱷᱤᱠ ᱥᱮᱢ ᱯᱚᱫᱽᱫᱷᱚᱛᱤ ᱛᱮ ᱥᱚᱨᱵᱚᱫᱚᱞᱤᱭᱚ ᱵᱤᱫᱷᱟᱱ ᱥᱚᱵᱷᱟ ᱨᱮ 2000 ᱥᱟᱞ ᱨᱮ 1 ᱟᱜᱚᱥᱴ ᱡᱚᱠᱷᱚᱱ ᱩᱱ ᱥᱚᱢᱚᱭ ᱨᱮᱱ ᱥᱚᱨᱠᱟᱨ ᱴᱷᱮᱱ ᱥᱚᱨᱵᱚᱫᱚᱞᱤᱭᱚ ᱵᱤᱞ ᱯᱟᱥ ᱠᱟᱛᱮ ᱵᱷᱟᱥᱟ ᱟᱵᱚᱣᱟᱜ ᱯᱟᱥ ᱠᱟᱛᱮ ᱡᱚᱠᱷᱚᱱ ᱠᱮᱱᱫᱨᱚ ᱥᱚᱨᱠᱟᱨ ᱴᱷᱮᱱ ᱪᱟᱞᱟᱣ ᱮᱱᱟ, ᱚᱱᱟ ᱨᱮᱱᱟᱜ ᱫᱟᱲᱮ ᱛᱮᱜᱮ 2003 ᱥᱟᱞ ᱟᱵᱚ ᱵᱚᱱ ᱧᱟᱢ ᱟᱠᱟᱫ᱾ ᱢᱟᱨᱟᱝ ᱱᱟᱜᱟᱢ, ᱯᱟᱹᱨᱥᱤ ᱱᱟᱜᱟᱢ ᱟᱹᱰᱤ ᱢᱟᱨᱟᱝ ᱦᱮᱱᱟᱜᱼᱟ᱾ ᱟᱨ ᱚᱱᱟ ᱱᱟᱜᱟᱢ ᱨᱮᱱᱟᱜ ᱚᱱᱠᱟᱜᱮ ᱱᱚᱣᱟ ᱛᱮᱦᱮᱧ 17 ᱯᱷᱮᱵᱽᱨᱩᱣᱟᱨᱤ ᱦᱤᱞᱳᱜ ᱵᱤᱫᱷᱟᱱ ᱥᱚᱵᱷᱟ ᱨᱮ ᱥᱚᱨᱵᱚᱫᱚᱞᱤᱭᱚ ᱵᱳᱭᱴᱷᱚᱠ ᱠᱟᱛᱮ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱛᱮᱦᱮᱧ ᱱᱩᱭ ᱨᱟᱡᱽᱡᱚ ᱥᱚᱨᱠᱟᱨ ᱠᱮᱱᱫᱨᱚ ᱴᱷᱮᱱᱮ ᱠᱳᱞᱟ, ᱮᱵᱚᱝ ᱚᱱᱟ ᱠᱳᱞ ᱠᱟᱛᱮ ᱟᱵᱚ ᱱᱤᱛᱚᱜ ᱫᱚ ᱞᱟᱹᱲᱦᱟᱹᱭ ᱫᱚ ᱱᱤᱛᱚᱜ ᱫᱚ ᱱᱚᱣᱟ ᱨᱟᱡᱽᱡᱚ ᱨᱮᱫᱚ ᱵᱟᱝ, ᱵᱷᱟᱨᱚᱛ ᱥᱚᱨᱠᱟᱨᱟᱜ ᱠᱮᱱᱫᱨᱚ ᱥᱚᱨᱠᱟᱨ ᱴᱷᱮᱱ ᱚᱸᱰᱮ ᱱᱤᱛᱚᱜ ᱫᱚ ᱞᱟᱹᱲᱦᱟᱹᱭ ᱨᱮᱱᱟᱜ ᱚᱠᱛᱚ ᱠᱟᱱ ᱛᱟᱵᱚᱱᱟ᱾ ᱟᱫᱚ ᱦᱚᱸᱜᱼᱚᱭ ᱛᱮᱦᱮᱧ ᱟᱵᱚᱣᱟᱜ ᱫᱷᱚᱨᱚᱢ, ᱥᱟᱹᱨᱤ ᱫᱷᱚᱨᱚᱢ, ᱱᱚᱣᱟ ᱵᱮᱜᱚᱨ ᱠᱳᱱᱳ ᱫᱤᱛᱤᱭᱚ ᱠᱟᱛᱷᱟ ᱵᱟᱹᱱᱩᱜᱼᱟ᱾ ᱟᱭᱢᱟ ᱦᱚᱲ, ᱟᱭᱢᱟ ᱱᱮᱛᱟ ᱠᱚ ᱱᱤᱡᱮ ᱠᱚ ᱨᱟᱠᱟᱵ ᱞᱟᱜᱟᱫ ᱛᱮ ᱟᱭᱢᱟ ᱠᱚ ᱞᱟᱹᱭᱫᱟ, ᱚᱠᱚᱭ ᱫᱚ ᱦᱚᱲ ᱫᱷᱚᱨᱚᱢ, ᱚᱠᱚᱭ ᱫᱚ ᱵᱤᱫᱤᱱ ᱫᱷᱚᱨᱚᱢ, ᱮᱢᱟᱱ ᱛᱮᱢᱟᱱ ᱫᱷᱚᱨᱚᱢ, ᱚᱱᱟ ᱨᱮᱱᱟᱜ ᱠᱳᱱᱳ ᱚᱥᱛᱤᱛᱛᱚ ᱵᱟᱹᱱᱩᱜᱼᱟ᱾ ᱟᱞᱚᱯᱮ ᱵᱤᱵᱷᱨᱟᱱᱛᱤ ᱛᱟᱵᱚᱱᱟ᱾ ᱚᱠᱚᱭ ᱦᱚᱲ ᱯᱮ ᱞᱟᱹᱭᱫᱟ ᱟᱹᱰᱤ ᱨᱚᱠᱚᱢ ᱡᱮᱣᱮᱫ ᱛᱮᱠᱚ ᱵᱚᱸᱜᱟ ᱟᱠᱚ ᱠᱟᱱᱟ, ᱪᱤᱞᱤ ᱟᱠᱚ ᱠᱟᱱᱟ? ᱵᱚᱸᱜᱟ ᱟᱠᱚ, ᱜᱚᱡ ᱞᱮᱱᱠᱷᱟᱱ ᱠᱚ ᱵᱚᱸᱜᱟ᱾ ᱦᱮᱸ, ᱜᱚᱡ ᱞᱮᱱᱠᱷᱟᱱ ᱠᱚ ᱦᱟᱯᱲᱟᱢᱚᱜᱼᱟ᱾ ᱟᱵᱚᱨᱮᱱ ᱫᱚ ᱵᱚᱸᱜᱟ ᱵᱩᱨᱩ ᱫᱚ ᱯᱟᱹᱦᱤᱞ ᱵᱚᱸᱜᱟ ᱵᱩᱨᱩ ᱥᱤᱨᱡᱚᱱ ᱜᱮ ᱵᱚᱸᱜᱟ ᱵᱩᱨᱩ ᱠᱟᱱᱟ ᱠᱚ᱾ ᱜᱚᱡ ᱜᱩᱨ ᱞᱮᱱᱠᱷᱟᱱ ᱢᱟᱹᱱᱢᱤ ᱩᱱᱠᱩ ᱫᱚ ᱦᱟᱯᱲᱟᱢᱚᱜᱼᱟ ᱠᱚ᱾ ᱱᱚᱣᱟ ᱜᱮ ᱛᱟᱵᱚᱱ ᱥᱮᱨᱣᱟ᱾ ᱟᱫᱚ ᱱᱤᱛᱚᱜ ᱧᱮᱞ ᱫᱟᱯᱮ, ᱱᱤᱭᱟᱹ ᱮᱴᱟᱜ ᱯᱚᱱᱚᱛ ᱠᱷᱚᱱ ᱦᱚᱲ ᱠᱤᱪᱷᱩ ᱦᱮᱡ ᱠᱟᱛᱮ ᱱᱚᱣᱟ ᱵᱤᱵᱷᱨᱟᱱᱛᱚ ᱠᱚ ᱥᱨᱤᱥᱴᱤᱭᱮᱫᱟ, ᱴᱟᱠᱟ ᱯᱚᱭᱥᱟ ᱪᱷᱩᱲᱭᱟᱹᱣ ᱠᱟᱛᱮ ᱱᱚᱰᱮ ᱮᱴᱟᱜ ᱫᱷᱚᱨᱚᱢ ᱯᱨᱚᱪᱟᱨ ᱨᱮᱱᱟᱜ ᱠᱚ ᱪᱮᱥᱴᱟᱭᱮᱫᱟ᱾ ᱠᱤᱱᱛᱩ ᱡᱟᱦᱟᱸᱭ ᱪᱮᱥᱴᱟᱭ ᱫᱟᱠᱚ, ᱚᱱᱟ ᱫᱚ ᱠᱤᱱᱛᱩ ᱩᱱᱠᱩ ᱫᱚ ᱯᱷᱮᱞᱤᱭᱳᱨᱚᱜᱼᱟ ᱠᱚ᱾ ᱩᱱᱠᱩ ᱫᱚ ᱟᱵᱚᱣᱟᱜ ᱱᱚᱣᱟ ᱥᱟᱶᱛᱟ, ᱫᱷᱚᱨᱚᱢ, ᱞᱟᱠᱪᱟᱨ ᱫᱷᱚᱝᱥᱚ ᱨᱮᱱᱟᱜ ᱠᱚ ᱠᱩᱨᱩᱢᱩᱴᱩ᱾ ᱟᱵᱚ ᱛᱮᱦᱮᱧ ᱡᱮᱣᱮᱫ ᱦᱩᱭᱩᱜ ᱛᱟᱵᱚᱱ ᱠᱷᱟᱱ ᱱᱚᱣᱟ ᱫᱷᱟᱹᱨᱛᱤ ᱨᱮ, ᱱᱚᱣᱟ ᱯᱚᱱᱚᱛ ᱨᱮ, ᱱᱚᱣᱟ ᱫᱷᱟᱹᱨᱛᱤ ᱨᱮ, ᱵᱷᱟᱨᱚᱛ ᱫᱤᱥᱚᱢ ᱨᱮ ᱮᱠᱢᱟᱛᱨᱚ ᱥᱟᱹᱨᱤ ᱫᱷᱚᱨᱚᱢ ᱩᱯᱨᱩᱢ ᱟᱛᱮ ᱜᱮ ᱟᱵᱚ ᱵᱟᱧᱪᱟᱣ ᱦᱩᱭᱩᱜ ᱛᱟᱵᱚᱱᱟ᱾ ᱟᱵᱚᱣᱟᱜ ᱩᱯᱨᱩᱢ ᱫᱚ ᱞᱟᱹᱭ ᱞᱮᱠᱷᱟᱱ ᱢᱤᱫ ᱜᱷᱟᱹᱲᱤ ᱛᱮᱫᱚ ᱵᱟᱝ ᱪᱟᱵᱟᱜᱼᱟ᱾ ᱥᱟᱱᱟᱢᱟᱜ ᱛᱮ, ᱯᱟᱹᱨᱥᱤ ᱛᱮ ᱥᱮ ᱞᱟᱠᱪᱟᱨ ᱥᱮᱫ ᱛᱮ, ᱫᱷᱚᱨᱚᱢ ᱥᱮᱫ ᱛᱮ, ᱞᱟᱭᱼᱞᱟᱠᱪᱟᱨ ᱥᱮᱫ, ᱡᱷᱚᱛᱚ ᱜᱮ᱾ ᱠᱤᱱᱛᱩ ᱮᱴᱟᱜ ᱠᱚᱫᱚ ᱱᱚᱣᱟ ᱵᱷᱟᱨᱚᱛ ᱵᱚᱨᱥᱚ ᱨᱮ ᱵᱟᱹᱭ ᱵᱟᱹᱭ ᱛᱮᱠᱚ ᱪᱟᱵᱟᱜ ᱠᱟᱱᱟ᱾ ᱪᱮᱫᱟᱜ ᱵᱟᱝᱢᱟ ᱟᱠᱚᱣᱟᱜ ᱯᱟᱹᱨᱥᱤ ᱞᱟᱠᱪᱟᱨ ᱵᱟᱹᱱᱩᱜ ᱛᱟᱠᱚᱣᱟ, ᱫᱷᱚᱨᱚᱢ ᱵᱟᱹᱱᱩᱜ ᱛᱟᱠᱚᱣᱟ, ᱩᱪᱟᱹᱲᱚᱜ ᱠᱟᱱᱟ ᱠᱚ ᱮᱴᱟᱜ ᱫᱷᱚᱨᱚᱢ ᱛᱮ᱾ ᱦᱚᱸᱜᱼᱚ ᱱᱟ ᱠᱷᱟᱹᱛᱤᱨ ᱛᱮ ᱮᱴᱟᱜ ᱟᱹᱫᱤᱵᱟᱹᱥᱤ ᱠᱚᱫᱚ ᱵᱟᱹᱭ ᱵᱟᱹᱭ ᱛᱮ ᱟᱠᱚᱣᱟᱜ ᱫᱷᱚᱨᱚᱢ ᱠᱷᱚᱱᱟᱜ ᱠᱚ ᱪᱟᱵᱟᱜ ᱠᱟᱱᱟ᱾ ᱟᱫᱚ ᱚᱱᱟ ᱞᱮᱠᱟᱛᱮ ᱛᱮᱦᱮᱧ ᱢᱤᱫ ᱠᱟᱛᱷᱟ ᱜᱤᱧ ᱞᱟᱹᱭᱟ, ᱞᱟᱹᱲᱦᱟᱹᱭ ᱨᱮᱱᱟᱜ ᱠᱟᱹᱢᱤ ᱦᱚᱨᱟ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨᱮᱫ ᱛᱟᱵᱚᱱᱟᱭ᱾ ᱟᱯᱮ ᱥᱟᱱᱟᱢ ᱯᱚᱱᱚᱛ ᱨᱮᱱ ᱥᱮ ᱱᱚᱣᱟ ᱵᱷᱟᱨᱚᱛ ᱵᱚᱨᱥᱚ ᱨᱮᱱ ᱟᱭᱢᱟ ᱯᱚᱱᱚᱛ ᱠᱚᱨᱮ ᱛᱤᱱᱟᱹᱜ ᱢᱮᱱᱟᱜ ᱟᱠᱟᱫ ᱵᱚᱱᱟ, ᱥᱟᱹᱨᱤ ᱫᱷᱚᱨᱚᱢ ᱠᱳᱰ ᱠᱚᱢᱤᱴᱤ ᱵᱟᱲᱦᱟᱣ ᱨᱮᱱᱟᱜ ᱵᱚᱱ ᱠᱩᱨᱩᱢᱩᱴᱩᱭᱟ᱾ ᱞᱟᱹᱠᱛᱤ ᱦᱩᱭ ᱞᱮᱱᱠᱷᱟᱱ ᱡᱮᱜᱮᱛ ᱡᱟᱠᱟᱛ ᱥᱟᱹᱨᱤ ᱫᱷᱚᱨᱚᱢ ᱠᱳᱰ ᱠᱚᱢᱤᱴᱤ ᱵᱚᱱ ᱛᱮᱭᱟᱨᱟ᱾ ᱱᱩᱭ ᱥᱟᱹᱨᱤ ᱫᱷᱚᱨᱚᱢ ᱠᱳᱰ ᱠᱚᱢᱤᱴᱤ ᱩᱭᱦᱟᱹᱨ ᱵᱷᱟᱵᱽᱱᱟᱭᱟᱭ, ᱠᱟᱹᱢᱤ ᱦᱚᱨᱟᱭ ᱥᱟᱵᱟ᱾ ᱥᱩᱫᱷᱩ ᱵᱷᱟᱨᱚᱛ ᱵᱚᱨᱥᱚ ᱨᱮᱫᱚ ᱵᱟᱝ, ᱮᱴᱟᱜ ᱫᱤᱥᱚᱢ ᱨᱮᱦᱚᱸ ᱟᱵᱚᱣᱟᱜ ᱥᱟᱹᱨᱤ ᱫᱷᱚᱨᱚᱢ ᱠᱳᱰ ᱠᱚᱢᱤᱴᱤ ᱯᱟᱥᱱᱟᱣ ᱦᱩᱭᱩᱜ ᱛᱟᱵᱚᱱᱟ᱾ ᱟᱵᱚ ᱱᱚᱣᱟ ᱨᱮᱱᱟᱜ ᱵᱳᱜᱮ ᱵᱟᱹᱲᱤᱡ ᱵᱤᱪᱟᱹᱨ ᱠᱟᱛᱮ ᱠᱟᱹᱢᱤᱭᱟᱵᱚᱱ, ᱪᱮᱫ ᱞᱮᱠᱟ ᱠᱟᱛᱮ ᱵᱚᱱ ᱜᱚᱴᱟᱭᱟ᱾ ᱱᱤᱛᱚᱜ ᱯᱚᱪᱷᱤᱢ ᱵᱟᱝᱞᱟ, ᱡᱷᱟᱲᱠᱷᱚᱸᱰ, ᱵᱤᱦᱟᱨ, ᱩᱲᱤᱥᱥᱟ, ᱮᱴᱟᱜ ᱮᱴᱟᱜ ᱯᱚᱱᱚᱛ ᱠᱚᱨᱮ ᱟᱨᱦᱚᱸ ᱥᱟᱱᱛᱟᱲ ᱦᱚᱲ ᱢᱮᱱᱟᱜ ᱟᱠᱟᱫ ᱵᱚᱱᱟ᱾ ᱚᱸᱰᱮ ᱠᱤᱱᱛᱩ ᱟᱵᱚᱣᱟᱜ ᱦᱚᱸ ᱛᱮᱦᱮᱧ ᱱᱚᱣᱟ ᱠᱟᱛᱷᱟ ᱯᱟᱥᱱᱟᱣ ᱦᱩᱭᱩᱜ ᱛᱟᱵᱚᱱᱟ᱾ ᱠᱟᱨᱚᱱ ᱮᱴᱟᱜ ᱯᱚᱱᱚᱛ ᱨᱮ ᱛᱟᱦᱮᱸ ᱠᱟᱛᱮ, ᱮᱴᱟᱜ ᱫᱷᱚᱨᱚᱢ ᱨᱮᱱ ᱦᱚᱲ ᱥᱟᱶ ᱢᱮᱥᱟ ᱠᱟᱛᱮ, ᱮᱴᱟᱜ ᱯᱟᱹᱨᱥᱤ ᱨᱮᱱ ᱦᱚᱲ ᱜᱟᱛᱮ ᱠᱟᱛᱮ ᱱᱤᱡᱮᱨᱟᱜ ᱯᱟᱹᱨᱥᱤ ᱞᱟᱠᱪᱟᱨ ᱡᱷᱚᱛᱚ ᱵᱟᱹᱭ ᱛᱮᱵᱚᱱ ᱪᱟᱵᱟ ᱞᱟᱜᱟᱫᱚᱜ ᱠᱟᱱᱟ᱾ ᱠᱤᱱᱛᱩ ᱱᱚᱣᱟ ᱡᱟᱛᱮ ᱟᱞᱚ ᱦᱩᱭᱩᱜ ᱢᱟ, ᱚᱱᱟ ᱡᱟᱛᱮ ᱵᱚᱱ ᱵᱟᱧᱪᱟᱣ ᱫᱚᱦᱚ ᱫᱟᱲᱮᱭᱟᱜ ᱢᱟ, ᱚᱱᱟ ᱞᱮᱠᱟᱛᱮ ᱛᱮᱦᱮᱧ ᱱᱚᱣᱟ ᱥᱟᱹᱨᱤ ᱫᱷᱚᱨᱚᱢ ᱦᱮᱞᱢᱮᱞ ᱯᱟᱦᱴᱟ ᱥᱮᱫ ᱠᱷᱚᱱ ᱤᱧ ᱟᱯᱮ ᱴᱷᱮᱱ ᱱᱮᱦᱚᱨ, ᱱᱚᱣᱟ ᱩᱭᱦᱟᱹᱨ ᱫᱚᱦᱚ ᱦᱩᱭᱩᱜ ᱛᱟᱵᱚᱱᱟ᱾ ᱟᱨ ᱱᱩᱭ ᱠᱳᱰ ᱠᱚᱢᱤᱴᱤ ᱪᱤᱱᱛᱟᱹᱭᱟᱭ ᱱᱚᱣᱟ ᱡᱟᱛᱮ ᱱᱚᱣᱟ ᱵᱷᱟᱨᱚᱛ ᱵᱚᱨᱥᱚ ᱨᱮᱱᱟᱜ ᱟᱭᱢᱟ ᱯᱚᱱᱚᱛ ᱠᱚᱨᱮ ᱟᱵᱚᱨᱮᱱ ᱦᱚᱲ ᱚᱠᱟᱨᱮ ᱦᱮᱱᱟᱜ ᱟᱠᱟᱫ ᱠᱚᱣᱟ ᱱᱚᱣᱟ ᱯᱟᱥᱱᱟᱣ ᱨᱮᱱᱟᱜ, ᱮᱵᱚᱝ ᱡᱮᱜᱮᱛ ᱡᱟᱠᱟᱛ ᱡᱮᱢᱚᱱ ᱱᱮᱯᱟᱞ, ᱵᱟᱝᱞᱟᱫᱮᱥ, ᱟᱨᱚ ᱮᱴᱟᱜ ᱮᱴᱟᱜ ᱠᱚᱨᱮ ᱟᱵᱚᱨᱮᱱ ᱦᱚᱲ, ᱡᱟᱦᱟᱸ ᱠᱚᱨᱮ ᱱᱚᱣᱟ ᱫᱷᱚᱨᱚᱢ ᱨᱮᱱ ᱦᱚᱲ ᱢᱮᱱᱟᱜ ᱟᱠᱟᱫ ᱠᱚᱣᱟ, ᱚᱱᱟ ᱫᱷᱚᱨᱚᱢ ᱠᱚ ᱪᱟᱨᱪᱟᱭ ᱢᱟ, ᱵᱟᱧᱪᱟᱜ ᱢᱟᱠᱚ ᱟᱵᱚ ᱫᱷᱚᱨᱚᱢ ᱞᱮᱠᱟᱛᱮ, ᱞᱟᱠᱪᱟᱨ ᱞᱮᱠᱟᱛᱮ, ᱚᱱᱟ ᱦᱚᱸ ᱠᱩᱨᱩᱢᱩᱴᱩ ᱦᱩᱭᱩᱜᱼᱟ᱾ ᱟᱫᱚ ᱦᱚᱸᱜᱼᱚᱭ ᱱᱚᱣᱟ ᱦᱮᱞᱢᱮᱞ ᱨᱮ ᱵᱟᱝᱞᱟ ᱫᱤᱥᱚᱢ ᱠᱷᱚᱱ ᱯᱚᱨᱢᱮᱥᱣᱚᱨ ᱵᱟᱵᱩᱭ ᱥᱮᱴᱮᱨ ᱞᱮᱱ ᱛᱟᱵᱚᱱᱟ, ᱱᱮᱯᱟᱞ ᱠᱷᱚᱱ, ᱵᱟᱝᱞᱟᱫᱮᱥ ᱠᱷᱚᱱ ᱜᱚᱢᱠᱮ ᱱᱮᱣᱛᱟᱭ ᱛᱟᱦᱮᱸ ᱠᱟᱱᱟ, ᱩᱱᱤ ᱦᱚᱸ ᱵᱟᱭ ᱥᱮᱴᱮᱨ ᱫᱟᱲᱮ ᱠᱟᱣᱫᱟ᱾ ᱡᱟᱭᱦᱳᱠ, ᱛᱟᱭᱚᱢ ᱢᱟᱲᱟᱝ ᱫᱚ ᱠᱤᱱᱛᱩ ᱵᱟᱝᱞᱟᱫᱮᱥ ᱠᱷᱚᱱ ᱠᱚ ᱦᱮᱡ ᱵᱟᱲᱟ ᱟᱠᱟᱱ ᱜᱮᱭᱟ ᱱᱟᱝ᱾ ᱟᱫᱚ ᱩᱱᱠᱩ ᱦᱚᱸ ᱱᱚᱣᱟ ᱦᱮᱞᱢᱮᱞ ᱨᱮ ᱦᱮᱡ ᱟᱠᱟᱱ ᱠᱷᱟᱹᱛᱤᱨ ᱛᱮ ᱟᱹᱰᱤ ᱥᱟᱨᱦᱟᱣ ᱤᱧ ᱮᱢᱟ ᱠᱚᱣᱟ᱾ ᱟᱫᱚ ᱛᱮᱦᱮᱧ ᱫᱚ ᱱᱚᱜᱼᱚᱭ ᱦᱮᱞᱢᱮᱞ ᱡᱟ ᱩᱰᱟᱹᱝ ᱜᱮᱵᱚᱱ ᱦᱮᱡ ᱟᱠᱟᱱᱟ, ᱟᱵᱚᱧ ᱞᱟᱹᱭᱟ ᱢᱤᱫᱴᱟᱝ ᱟᱵᱚᱨᱮᱱ ᱥᱟᱹᱨᱤ ᱫᱷᱚᱨᱚᱢ ᱜᱟᱹᱠᱷᱩᱲᱤᱭᱟᱹ ᱠᱟᱱᱟ ᱯᱮ, ᱢᱤᱫᱴᱟᱝ ᱢᱟᱱᱮ ᱤᱧ ᱫᱚ ᱥᱟᱭ ᱥᱟᱭ ᱜᱟᱹᱠᱷᱩᱲᱤᱭᱟᱹ᱾ ᱟᱫᱚ ᱱᱚᱣᱟ ᱛᱟᱞᱟ ᱛᱮᱜᱮ ᱛᱮᱦᱮᱧ ᱟᱵᱚᱨᱮᱱ ᱡᱟᱦᱟᱸ ᱜᱚᱢᱠᱮ ᱠᱚᱵᱚᱱ ᱧᱟᱢ ᱟᱠᱟᱫ ᱠᱚᱣᱟ, ᱱᱚᱜᱼᱚᱭ ᱱᱚᱣᱟ ᱮᱠᱫᱚᱢ ᱡᱷᱟᱲᱠᱷᱚᱸᱰ ᱠᱷᱚᱱ ᱜᱤᱨᱤᱰᱤ ᱠᱷᱚᱱ ᱜᱚᱢᱠᱮ ᱠᱤᱱ ᱦᱮᱡ ᱟᱠᱟᱱᱟ, ᱚᱸᱰᱮᱱᱟᱜ ᱠᱟᱛᱷᱟ ᱦᱚᱸ ᱟᱸᱡᱚᱢ ᱮᱱᱟ᱾ ᱞᱟᱹᱠᱛᱤ ᱦᱩᱭ ᱞᱮᱱᱠᱷᱟᱱ, ᱟᱨ ᱞᱟᱹᱠᱛᱤ ᱫᱚ ᱵᱟᱝ, ᱩᱱᱠᱩ ᱠᱚ ᱥᱟᱹᱛ ᱥᱟᱯᱲᱟᱣ ᱞᱮᱠᱷᱟᱱ ᱚᱸᱰᱮ ᱦᱚᱸ ᱪᱟᱞᱟᱣ ᱦᱩᱭᱩᱜᱼᱟ, ᱩᱲᱤᱥᱥᱟ ᱦᱚᱸ ᱪᱟᱞᱟᱣ ᱦᱩᱭᱩᱜᱼᱟ᱾ ᱱᱤᱛᱚᱜ ᱫᱚ ᱥᱟᱹᱨᱤ ᱫᱷᱚᱨᱚᱢ ᱪᱮ ᱟᱯᱱᱟᱨᱟᱜ ᱠᱟᱱᱟ᱾ ᱥᱟᱹᱨᱤ ᱫᱷᱚᱨᱚᱢ ᱵᱟᱹᱱᱩᱜ, ᱠᱳᱱᱳ ᱦᱚᱨ ᱰᱟᱦᱟᱨ ᱵᱟᱹᱱᱩᱜᱼᱟ᱾ ᱱᱚᱣᱟ ᱫᱤᱥᱟᱹ ᱠᱟᱛᱮ ᱜᱮ ᱟᱵᱚ ᱠᱟᱹᱢᱤ ᱵᱟᱹᱭ ᱵᱟᱹᱭ ᱛᱮᱵᱚᱱ ᱞᱟᱦᱟᱜᱼᱟ᱾ ᱡᱮ ᱡᱟᱦᱟᱸ ᱨᱮᱜᱮ ᱜᱚᱢᱠᱮ ᱫᱮᱱ ᱱᱚᱣᱟ ᱯᱮ ᱥᱟᱹᱛ ᱥᱟᱯᱲᱟᱣ, ᱚᱸᱰᱮ ᱜᱮ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱ ᱩᱱᱟᱹᱜ ᱥᱚᱝᱜᱚᱴᱷᱚᱱ ᱨᱮ ᱢᱮᱱᱟᱜ ᱟᱠᱟᱫ ᱠᱚᱣᱟ ᱱᱟᱝ, ᱥᱚᱝᱜᱚᱴᱷᱚᱱ ᱠᱮᱴᱮᱡ ᱡᱟᱭ ᱥᱟᱹᱨᱤ ᱫᱷᱚᱨᱚᱢ ᱠᱳᱰ ᱠᱚᱢᱤᱴᱤ ᱫᱚᱭ ᱠᱮᱴᱮᱡᱟ᱾ ᱩᱱᱟᱹᱜ ᱡᱮ 22 ᱜᱚᱴᱟᱝ, 22 ᱜᱚᱴᱟᱝ ᱡᱮ ᱥᱚᱝᱜᱚᱴᱷᱚᱱ ᱢᱮᱱᱟᱜ, ᱱᱩᱠᱩ ᱜᱮ ᱥᱟᱹᱨᱤ ᱫᱷᱚᱨᱚᱢ ᱠᱳᱰ ᱠᱮᱴᱮᱡᱟ᱾ ᱮᱵᱚᱝ ᱠᱮᱴᱮᱡ ᱠᱟᱛᱮ ᱱᱚᱜᱼᱚᱭ ᱡᱮ ᱟᱜᱟᱢ ᱫᱤᱱ ᱨᱮᱱᱟᱜ ᱞᱟᱹᱲᱦᱟᱹᱭ ᱫᱤᱞᱦᱤ ᱟᱵᱚ ᱵᱚᱱ ᱠᱩᱨᱩᱢᱩᱴᱩᱭᱟ᱾ ᱥᱟᱹᱨᱤ ᱫᱷᱚᱨᱚᱢ ᱠᱳᱰ ᱠᱚᱢᱤᱴᱤ ᱩᱭᱦᱟᱹᱨ ᱵᱷᱟᱵᱽᱱᱟᱭᱮᱫᱟ ᱪᱮᱫ ᱞᱮᱠᱟ ᱛᱮᱵᱚᱱ ᱤᱫᱤᱭᱟ᱾ ᱟᱨ ᱱᱤᱭᱟᱹ ᱟᱸᱥ ᱛᱟᱦᱮᱸ ᱠᱟᱛᱮ ᱮᱵᱚᱝ ᱥᱟᱱᱟᱢ ᱠᱚᱣᱟᱜ ᱜᱚᱲᱚ ᱫᱟᱲᱮ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱨᱮ ᱮᱢᱚᱜ ᱟᱭ, ᱱᱤᱭᱟᱹ ᱟᱸᱥ ᱫᱚᱦᱚ ᱠᱟᱛᱮ ᱟᱨ ᱥᱟᱱᱟᱢ ᱦᱚᱲᱟᱜ ᱵᱷᱟᱜᱮ ᱵᱷᱟᱜᱮ ᱛᱷᱩᱛᱤ ᱜᱟᱞᱢᱟᱨᱟᱣ ᱛᱟᱞᱟᱛᱮ ᱟᱯᱮ ᱯᱮ ᱩᱫᱽᱜᱟᱹᱜ ᱛᱟᱵᱚᱱᱟ, ᱱᱤᱭᱟᱹ ᱟᱸᱥ ᱫᱚᱦᱚ ᱠᱟᱛᱮ ᱜᱮ ᱢᱟ ᱛᱮᱦᱮᱧ ᱱᱚᱣᱟ ᱠᱷᱟᱴᱚ ᱢᱟᱪᱷᱟ ᱜᱟᱞᱢᱟᱨᱟᱣ ᱢᱩᱪᱟᱹᱫ ᱫᱟ᱾ ᱡᱚᱦᱟᱨ᱾ ᱦᱮᱸ, ᱟᱹᱰᱤ ᱟᱹᱰᱤ ᱥᱟᱨᱦᱟᱣ ᱟᱵᱚᱱᱤᱡ ᱥᱟᱹᱨᱤ ᱫᱷᱚᱨᱚᱢ ᱠᱳᱰ ᱠᱚᱢᱤᱴᱤ ᱡᱚᱭᱮᱱᱴ ᱠᱚᱱᱵᱷᱮᱱᱟᱨ ᱢᱚᱫᱚᱱ ᱢᱳᱦᱚᱱ ᱵᱟᱥᱠᱮ ᱜᱚᱢᱠᱮ ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ᱾ ᱟᱫᱚ ᱦᱚᱸᱜᱼᱚᱭ ᱡᱮ ᱛᱮᱦᱮᱧ ᱫᱩᱨᱜᱟᱯᱩᱨ ᱨᱮ ᱟᱵᱚᱱᱟᱜ ᱢᱟᱱᱮ ᱪᱮᱫ ᱵᱚᱱ ᱞᱟᱹᱭᱫᱟ, ᱡᱮᱜᱮᱛ ᱡᱟᱠᱟᱛ ᱥᱟᱹᱨᱤ ᱫᱷᱚᱨᱚᱢ ᱦᱮᱢᱮᱞ ᱥᱮ ᱤᱱᱴᱟᱨᱱᱮᱥᱱᱟᱞ ᱥᱟᱹᱨᱤ ᱫᱷᱚᱨᱚᱢ ᱠᱚᱱᱯᱷᱟᱨᱮᱱᱥ ᱦᱩᱭᱩᱜ ᱠᱟᱱᱟ᱾ ᱟᱫᱚ ᱠᱷᱟᱹᱞᱤ ᱫᱩᱨᱜᱟᱯᱩᱨ ᱥᱩᱢᱩᱝ ᱨᱮᱫᱚ ᱵᱟᱝ, ᱯᱚᱪᱷᱤᱢ ᱵᱟᱝᱞᱟ ᱥᱩᱢᱩᱝ ᱨᱮᱫᱚ ᱵᱟᱝ, ᱟᱵᱚ ᱡᱟᱛᱮ ᱦᱩᱭᱩᱜ ᱛᱟᱵᱚᱱ ᱢᱟ, ᱡᱷᱟᱲᱠᱷᱚᱸᱰ ᱨᱮ ᱦᱩᱭᱩᱜ ᱛᱟᱵᱚᱱ ᱢᱟ, ᱵᱤᱦᱟᱨ ᱨᱮ ᱦᱩᱭᱩᱜ ᱛᱟᱵᱚᱱ ᱢᱟ, ᱩᱲᱤᱥᱥᱟ ᱨᱮ ᱦᱩᱭᱩᱜ ᱛᱟᱵᱚᱱ ᱢᱟ, ᱦᱟᱱᱛᱮ ᱟᱵᱚ ᱮᱴᱟᱜ ᱫᱤᱥᱚᱢ ᱵᱟᱝᱞᱟᱫᱮᱥ ᱨᱮ ᱦᱩᱭᱩᱜ ᱛᱟᱵᱚᱱ ᱢᱟ, ᱱᱮᱯᱟᱞ ᱨᱮ ᱦᱩᱭᱩᱜ ᱛᱟᱵᱚᱱ ᱢᱟ, ᱚᱱᱠᱟᱜᱮ ᱯᱨᱚᱪᱟᱨ ᱤᱫᱤ ᱦᱩᱭᱩᱜ ᱛᱟᱵᱚᱱᱟ᱾ ᱛᱚᱵᱮᱭᱮᱱᱟ ᱠᱷᱟᱹᱞᱤ ᱟᱵᱚ ᱵᱷᱟᱨᱚᱛ ᱫᱤᱥᱚᱢ ᱫᱚ ᱪᱮᱫᱟᱜ, ᱢᱟᱱᱮ ᱮᱴᱟᱜ ᱮᱴᱟᱜ ᱫᱤᱥᱚᱢ ᱨᱮᱦᱚᱸ ᱠᱚ ᱵᱟᱲᱟᱭ ᱫᱟᱲᱮᱭᱟᱜ ᱢᱟ, ᱱᱚᱜᱼᱚ ᱱᱟ ᱠᱩᱨᱩᱢᱩᱴᱩ ᱦᱩᱭᱩᱜ ᱛᱟᱵᱚᱱᱟ᱾ ᱚᱱᱟ ᱞᱟᱹᱜᱤᱫ ᱥᱟᱹᱨᱤ ᱫᱷᱚᱨᱢᱚ ᱨᱮᱱᱟᱜ ᱯᱨᱚᱪᱟᱨ ᱫᱚ ᱡᱩᱫᱟᱹ ᱜᱮ ᱠᱚᱨᱟᱣ ᱦᱩᱭᱩᱜ ᱛᱟᱵᱚᱱᱟ᱾ ᱟᱫᱚ ᱚᱱᱟᱛᱮ ᱢᱚᱫᱚᱱ ᱵᱟᱹᱵᱩ ᱡᱟᱦᱟᱸᱭ ᱞᱟᱹᱭᱟᱫ ᱵᱚᱱᱟ, ᱟᱹᱰᱤ ᱟᱹᱰᱤ ᱥᱟᱨᱦᱟᱣ᱾ ᱛᱟᱦᱚᱞᱮ ᱚᱠᱟ ᱞᱮᱠᱟᱛᱮ ᱟᱵᱚ ᱫᱚᱠᱚ ᱪᱷᱟᱹᱴᱭᱟᱹᱨᱮᱫ ᱵᱚᱱᱟ, ᱧᱮᱞᱮᱫ ᱵᱚᱱᱟ ᱠᱚ ᱡᱮ ᱱᱩᱠᱩ ᱫᱚ ᱟᱱᱴᱟᱪᱮᱵᱚᱞ, ᱱᱩᱠᱩ ᱫᱚ ᱟᱱᱥᱤᱵᱤᱞᱟᱭᱤᱡᱽ, ᱱᱩᱠᱩ ᱫᱚ ᱥᱩᱠᱨᱤ ᱠᱚ ᱡᱚᱢ ᱠᱚᱣᱟ, ᱱᱩᱠᱩ ᱫᱚ ᱰᱟᱝᱨᱤ ᱡᱤᱞ ᱠᱚ ᱡᱚᱢᱟ, ᱱᱩᱠᱩ ᱫᱚ ᱜᱩᱰᱩ ᱠᱚ ᱡᱚᱢ ᱠᱚᱣᱟ, ᱱᱩᱠᱩ ᱫᱚ ᱡᱟᱢᱵᱽᱲᱳ ᱠᱚ ᱡᱚᱢ ᱠᱚᱣᱟ᱾ ᱡᱟᱯᱟᱱ, ᱠᱳᱨᱤᱭᱟ, ᱪᱤᱱ ᱫᱤᱥᱚᱢ ᱨᱮᱦᱚᱸ ᱟᱭᱟᱝ ᱵᱤᱧ ᱠᱚ ᱡᱚᱢ ᱠᱚᱣᱟ᱾ ᱟᱵᱚ ᱢᱟ ᱡᱟᱢᱵᱽᱲᱳ, ᱵᱚᱰᱟ ᱵᱤᱧ᱾ ᱥᱤᱢ ᱯᱮ ᱧᱮᱞ ᱠᱚᱣᱟ? ᱟᱢ ᱫᱚ ᱪᱟᱣᱞᱮ ᱮᱢᱟᱭ ᱢᱮ ᱵᱷᱟᱞᱟ, ᱵᱟᱭ ᱡᱚᱢᱟ, ᱠᱷᱟᱹᱞᱤ ᱯᱟᱥᱠᱟᱭᱟ᱾ ᱪᱮᱫ ᱞᱟᱹᱜᱤᱫ ᱠᱚ ᱯᱟᱥᱠᱟᱭᱟ ᱯᱮ ᱵᱟᱲᱟᱭᱟ? ᱩᱱᱠᱩ ᱫᱚ ᱛᱤᱡᱩ ᱠᱚ ᱯᱟᱥᱠᱟ ᱩᱰᱩᱠ ᱠᱚᱣᱟ᱾ ᱚᱱᱟᱨᱮ more protein is there in the insects. ᱚᱱᱟᱛᱮ ᱪᱟᱣᱞᱮ ᱨᱮᱫᱚ ᱪᱮᱫ ᱢᱮᱱᱟᱜᱼᱟ? ᱥᱩᱫᱷᱩ ᱠᱟᱨᱵᱳᱦᱟᱭᱰᱨᱮᱴ᱾ ᱚᱱᱟᱛᱮ ᱪᱟᱣᱞᱮ ᱠᱷᱚᱡ they prefer the insects to eat. ᱚᱱᱟ ᱛᱮᱜᱮ ᱠᱚ ᱯᱟᱥᱠᱟᱭᱟᱠᱚ ᱥᱤᱢ᱾ ᱠᱩᱢᱵᱽᱲᱳ ᱦᱮᱱᱟᱜ ᱠᱚᱣᱟ, ᱥᱟᱱᱛᱟᱲ ᱠᱩᱢᱵᱽᱲᱳ? ᱧᱩᱢ ᱠᱚᱯᱮ ᱥᱮ ᱵᱟᱞᱟ ᱢᱤᱫᱴᱟᱝ᱾ ᱠᱚᱭ ᱡᱚᱢ ᱦᱚᱲ ᱦᱚᱸ ᱵᱟᱹᱱᱩᱜ ᱠᱚᱣᱟ᱾ ᱚᱸᱰᱮ ᱨᱚᱜᱷᱩᱱᱟᱛᱷ ᱢᱩᱨᱢᱩ ᱚᱞ ᱠᱟᱫᱟ ᱵᱟᱝ, ᱫᱟᱲᱮ ᱜᱮ ᱫᱷᱚᱱ᱾ ᱠᱷᱩᱵ ᱯᱟᱹᱛᱭᱟᱹᱣ ᱦᱮᱱᱟᱜ ᱛᱟᱠᱚᱣᱟ ᱱᱤᱡᱮᱨ ᱦᱚᱲᱢᱚ ᱫᱟᱲᱮ ᱪᱮᱛᱟᱱ ᱨᱮ᱾ ᱡᱮ ᱠᱟᱹᱢᱤ ᱠᱟᱛᱮᱧ ᱡᱚᱢᱟ, ᱮᱵᱚᱝ ᱡᱚᱛᱚ ᱠᱚ ᱦᱩᱭᱩᱜ ᱠᱟᱱᱟ ᱤᱱᱰᱟᱥᱴᱨᱤᱭᱟᱥ, ᱯᱚᱨᱤᱥᱨᱚᱢᱤ, ᱡᱮ ᱫᱟᱲᱮ ᱪᱮᱛᱟᱱ ᱨᱮ ᱚᱠᱚᱭ ᱦᱚᱸ ᱤᱱᱰᱤᱯᱮᱱᱰᱮᱱᱴ, ᱚᱠᱚᱭ ᱪᱮᱛᱟᱱ ᱨᱮᱦᱚᱸ ᱚᱠᱚᱭ ᱵᱟᱹᱧ ᱵᱚᱡᱷᱟᱜᱼᱟ᱾ ᱡᱩᱫᱤ ᱵᱟᱠᱚ ᱫᱚᱦᱚ ᱞᱮᱫᱮᱭᱟ ᱠᱩᱲᱤ ᱜᱤᱫᱽᱨᱟᱹ, ᱢᱮᱱᱫᱟᱭ ᱠᱟᱹᱢᱤ ᱠᱟᱛᱮᱧ ᱡᱚᱢᱟ, ᱟᱨ ᱯᱟᱯᱟᱨᱤ ᱪᱮᱛᱟᱱ ᱨᱮᱫᱚ ᱵᱟᱹᱧ ᱵᱚᱡᱷᱚᱜᱼᱟ᱾ 1980 ᱥᱟᱞ ᱨᱮ ᱯᱨᱚᱛᱷᱚᱢ ᱯᱚᱥᱪᱤᱢ ᱵᱟᱝᱞᱟ ᱥᱚᱨᱠᱟᱨ ᱥᱟᱶᱛᱟᱞ ᱵᱤᱫᱽᱫᱨᱳᱦᱚ ᱨᱮᱭᱟᱜ 125 ᱵᱚᱪᱷᱚᱨ ᱯᱩᱨᱛᱤ ᱜᱚᱱᱯᱩᱨ ᱥᱤᱣᱲᱤ ᱨᱮᱭ ᱯᱟᱞᱚᱱ ᱞᱮᱫᱟ᱾ Only then I came to know of Sidhu Kanhu and the Santal revolt in 1980, when the government of West Bengal organized to celebrate the 125th anniversary of the Santal revolt, which was held at Gonpur, Siuri. After completion of my master degree in 1976, I came to know of Santal revolt only in 1980 through the function organized by government of West Bengal. ᱛᱟᱦᱚᱞᱮ ᱠᱷᱟᱱ ᱫᱚ ᱟᱵᱚ ᱡᱩᱫᱤ ᱥᱟᱹᱨᱤ ᱫᱷᱚᱨᱚᱢ ᱵᱚᱱ ᱠᱳᱰ ᱵᱚᱱ ᱟᱹᱫᱟᱹᱭᱟ, ᱡᱩᱫᱤ ᱥᱟᱹᱨᱤ ᱫᱷᱚᱨᱚᱢ ᱵᱚᱱ ᱵᱟᱧᱪᱟᱣᱟ, ᱡᱩᱫᱤ ᱵᱚᱱ ᱡᱤᱭᱟᱹᱲ ᱫᱚᱦᱚᱭᱟ, ᱡᱩᱫᱤ ᱯᱚᱨᱮᱨ ᱯᱨᱚᱡᱚᱱᱢᱚ ᱴᱷᱮᱱ ᱟᱵᱚᱨᱮᱱ ᱚᱝᱲᱟ ᱯᱚᱝᱲᱟ ᱠᱚ ᱛᱚᱠᱠᱚ ᱡᱩᱫᱤ ᱵᱚᱱ ᱯᱟᱨᱚᱢ ᱦᱚᱪᱚᱭᱟ, ᱛᱚᱵᱮ ᱠᱷᱟᱱ ᱥᱩᱫᱷᱩ ᱟᱵᱚ ᱜᱮ ᱵᱟᱝ, ᱪᱮᱫ ᱞᱮᱠᱟ ᱠᱟᱛᱮ ᱩᱱ ᱥᱚᱢᱚᱭ ᱟᱵᱚᱣᱟᱜ ᱞᱟᱠᱪᱟᱨ, ᱱᱚᱣᱟ ᱫᱤᱥᱚᱢ ᱨᱮᱭᱟᱜ ᱞᱟᱠᱪᱟᱨᱮ ᱠᱤᱥᱟᱹᱬ ᱦᱚᱪᱚ ᱟᱠᱟᱫᱟ᱾ ᱚᱱᱮᱧ ᱧᱮᱞ ᱠᱮᱫᱟ ᱚᱱᱛᱮ ᱤᱥᱴ ᱯᱷᱟᱨᱮᱥᱴ ᱨᱮᱭᱟᱜ ᱤᱭᱟᱹ ᱠᱚᱭ, ᱚᱱᱟ ᱠᱚᱭ ᱠᱤᱥᱟᱹᱬ ᱦᱚᱪᱚ ᱟᱠᱟᱫᱟ, ᱚᱱᱟ ᱠᱚᱭ ᱦᱟᱨᱟ ᱵᱩᱨᱩ ᱦᱚᱪᱚ ᱟᱠᱟᱫᱟ᱾ ᱚᱱᱠᱟᱜᱮ ᱜᱚᱴᱟ ᱱᱚᱣᱟ ᱫᱤᱥᱚᱢ ᱨᱮᱱ ᱦᱚᱲ ᱠᱚ ᱩᱯᱠᱟᱹᱨᱚᱜᱼᱟ, ᱢᱟᱹᱱᱢᱤ ᱞᱮᱠᱟ ᱵᱟᱧᱪᱟᱜ ᱨᱮᱭᱟᱜ ᱦᱚᱨ ᱠᱚ ᱧᱟᱢᱟ, ᱫᱟᱣ ᱠᱚ ᱧᱟᱢᱟ᱾ ᱚᱱᱮ ᱥᱩᱵᱳᱫᱷ ᱵᱟᱵᱩ ᱞᱟᱹᱭᱮᱫ ᱛᱟᱦᱮᱸ ᱠᱟᱱᱟ ᱵᱟᱝ, ᱟᱵᱚᱣᱟᱜ ᱫᱚ ᱪᱮᱫ ᱠᱟᱱᱟ? Sense of equality is very high, ᱡᱮ ᱥᱚᱢᱚᱛᱟ, ᱥᱚᱢᱟᱱ᱾ ᱥᱮᱸᱫᱽᱨᱟ ᱵᱚᱱ ᱥᱮᱱ ᱞᱮᱱᱠᱷᱟᱱ ᱪᱮᱫ ᱥᱮᱛᱟ ᱦᱚᱸ ᱡᱩᱲᱟᱹ ᱵᱚᱱ ᱮᱢᱟᱭᱟ? ᱚᱠᱟᱨᱮ ᱦᱮᱱᱟᱜ ᱱᱚᱝᱠᱟᱱ ᱥᱮᱱᱥ ᱚᱯᱷ ᱤᱠᱩᱣᱟᱞᱤᱴᱤ? ᱠᱟᱹᱢᱤ ᱥᱚᱢᱚᱭ ᱦᱚᱸ ᱡᱚᱠᱷᱚᱱ ᱠᱟᱹᱢᱤ ᱵᱚᱱ ᱪᱟᱞᱟᱜᱼᱟ, ᱦᱟᱥᱟ ᱠᱟᱹᱢᱤ, ᱵᱟᱱᱟ ᱦᱚᱲ ᱜᱮ ᱮᱨᱟ ᱦᱮᱨᱮᱞ ᱞᱟᱭᱟᱭ ᱵᱟᱵᱟ ᱦᱚᱲ ᱫᱚ, ᱟᱨ ᱜᱚᱜᱚ ᱦᱚᱲ ᱫᱚᱭ ᱫᱤᱯᱤᱞᱟ᱾ ᱵᱟᱵᱟ ᱦᱚᱲ ᱫᱚ ᱮᱠᱷᱮᱱ ᱞᱟ ᱫᱚ ᱵᱟᱝ, ᱞᱟ ᱠᱟᱛᱮ ᱡᱷᱟᱵᱟ ᱛᱮ ᱜᱚᱜ ᱦᱚᱸᱭ ᱜᱚᱜ ᱤᱫᱤᱭᱟ᱾ ᱟᱵᱟᱨ ᱡᱚᱠᱷᱚᱱ ᱱᱚᱞᱠᱩᱯ ᱵᱟᱝ ᱛᱟᱦᱮᱸ ᱠᱟᱱᱟ, ᱡᱚᱠᱷᱚᱱ ᱚᱱᱟ ᱱᱚᱞ ᱯᱟᱱᱤ ᱵᱟᱝ ᱛᱟᱦᱮᱸ ᱠᱟᱱᱟ, ᱱᱮᱛᱟᱨ ᱫᱚ ᱟᱛᱳ ᱟᱛᱳ ᱯᱟᱭᱤᱯ ᱨᱮᱭᱟᱜ ᱫᱟᱜ ᱵᱚᱞᱚ ᱟᱠᱟᱱᱟ᱾ ᱟᱞᱮ ᱠᱟᱹᱴᱤᱡ ᱞᱮ ᱛᱟᱦᱮᱱ ᱥᱚᱢᱚᱭ ᱚᱱᱠᱟᱱ ᱠᱚᱭᱮᱠ ᱠᱤᱞᱳᱢᱤᱴᱟᱨ ᱠᱷᱚᱱᱟᱜ ᱰᱟᱹᱰᱤ ᱠᱷᱚᱱᱟᱜ ᱫᱟᱜ, ᱵᱤᱱ ᱛᱚᱞ ᱠᱩᱧ, ᱵᱟᱹᱭᱦᱟᱹᱲ ᱠᱚᱨᱮ ᱠᱚ ᱰᱟᱹᱰᱤ ᱠᱟᱜ ᱠᱟᱱ ᱛᱟᱦᱮᱸ ᱠᱟᱱᱟ᱾ ᱰᱟᱹᱰᱤ ᱨᱮᱭᱟᱜ ᱫᱟᱜ, ᱡᱷᱟᱨᱱᱟ ᱨᱮᱭᱟᱜ ᱫᱟᱜ ᱧᱩ ᱠᱟᱛᱮ ᱟᱞᱮ ᱞᱮ ᱦᱟᱨᱟ ᱟᱠᱟᱱᱟ᱾ ᱤᱧ ᱜᱚ ᱛᱟᱠᱚ ᱠᱚ ᱪᱟᱞᱟᱜ ᱠᱟᱱ ᱛᱟᱦᱮᱸ ᱠᱟᱱᱟ ᱦᱮᱨᱢᱮᱫ ᱫᱤᱯᱤᱞ, ᱚᱱᱟ ᱴᱷᱤᱞᱤ ᱴᱩᱠᱩᱡ ᱟᱛᱮ, ᱟᱨ ᱤᱧ ᱵᱟ ᱫᱚ ᱠᱚ ᱪᱟᱞᱟᱜ ᱠᱟᱱ ᱛᱟᱦᱮᱸ ᱠᱟᱱᱟ ᱠᱚ ᱪᱷᱤᱠᱩᱣᱟᱹᱨ ᱟᱱᱛᱮ ᱵᱟᱨᱭᱟ ᱴᱩᱠᱩᱡ ᱵᱟᱨ ᱥᱮᱫ ᱵᱷᱟᱹᱨᱭᱟᱹ ᱠᱟᱛᱮ ᱚᱸᱰᱮ ᱠᱷᱚᱱ ᱫᱟᱜ ᱠᱚ ᱟᱹᱜᱩᱭᱮᱫ ᱛᱟᱦᱮᱸ ᱠᱟᱱᱟ᱾ ᱧᱤᱫᱟᱹ ᱡᱩᱫᱤ ᱞᱟᱡ ᱦᱟᱹᱥᱩ ᱫᱟᱜ ᱥᱮᱫ ᱮᱢ ᱪᱟᱞᱟᱣ ᱮᱱᱟ, ᱛᱟᱦᱞᱮ ᱚᱱᱟ ᱠᱟᱸᱰᱟ ᱨᱮᱭᱟᱜ ᱫᱟᱜ ᱞᱚᱴᱟ ᱨᱮ ᱛᱟᱝ ᱠᱟᱛᱮ ᱫᱟᱜ ᱥᱮᱫ ᱪᱟᱞᱟᱜ ᱢᱮ᱾ ᱚᱱᱠᱟᱱ ᱫᱟᱜ ᱥᱮᱫ ᱢᱮᱱ ᱞᱮᱠᱷᱟᱱ ᱜᱮ ᱫᱟᱜ ᱵᱟᱝ ᱛᱟᱦᱮᱸ ᱠᱟᱱᱟ ᱟᱥᱯᱟᱥ ᱨᱮ, ᱫᱟᱜ ᱥᱮᱫ ᱪᱟᱞᱟᱜ ᱢᱮ, ᱧᱩᱭ ᱫᱟᱜ ᱫᱚ ᱫᱩᱨᱮ ᱛᱷᱟᱠ᱾ ᱛᱚ ᱱᱚᱝᱠᱟ ᱛᱟᱦᱮᱸ ᱠᱟᱱ ᱛᱟᱵᱚᱱᱟ ᱫᱤᱥᱚᱢ, ᱱᱚᱣᱟ ᱠᱟᱱ ᱟᱵᱚᱱᱟᱜ ᱠᱟᱞᱪᱟᱨ, ᱱᱚᱣᱟ ᱟᱵᱚᱣᱟᱜ ᱟᱹᱨᱤᱪᱟᱹᱞᱤ, ᱱᱚᱜᱼᱚᱭ ᱡᱮ ᱜᱚᱜᱚ ᱦᱚᱲ ᱦᱚᱸ ᱡᱚᱠᱷᱚᱱ ᱤᱭᱩᱯᱤᱮ ᱥᱚᱨᱠᱟᱨ ᱠᱚ ᱛᱟᱦᱮᱸ ᱠᱟᱱᱟ, ᱩᱱ ᱥᱚᱢᱚᱭ ᱠᱚ ᱪᱤᱠᱟ ᱠᱮᱫᱟ? ᱮᱰᱩᱠᱮᱥᱚᱱ ᱰᱤᱯᱟᱨᱴᱢᱮᱱᱴ ᱠᱚ ᱞᱟᱹᱭ ᱠᱮᱫᱟ ᱠᱚ ᱦᱤᱭᱩᱢᱮᱱ ᱨᱤᱥᱳᱨᱥ ᱰᱮᱵᱷᱞᱚᱯᱢᱮᱱᱴ, ᱦᱤᱭᱩᱢᱮᱱ ᱨᱤᱥᱳᱨᱥ ᱢᱟᱱᱮ ᱢᱟᱱᱚᱵ ᱥᱚᱢᱯᱚᱫ, ᱢᱟᱹᱱᱢᱤ ᱡᱮ ᱥᱚᱢᱯᱚᱫ ᱠᱟᱱᱟᱭ, ᱩᱱ ᱥᱚᱢᱚᱭ ᱱᱚᱣᱟ ᱠᱚ ᱪᱷᱟᱹᱴᱭᱟᱹᱨ ᱠᱮᱫᱟ᱾ ᱠᱤᱱᱛᱩ ᱟᱵᱚ ᱥᱟᱱᱛᱟᱲ ᱥᱚᱢᱟᱡᱽ ᱨᱮ ᱥᱮ ᱟᱹᱫᱤᱵᱟᱹᱥᱤ ᱥᱚᱢᱟᱡᱽ ᱨᱮᱫᱚ ᱢᱟᱹᱱᱢᱤ ᱡᱮ ᱠᱚ ᱥᱚᱢᱯᱚᱫ ᱠᱟᱱᱟ, ᱱᱚᱣᱟ ᱫᱚ ᱟᱹᱰᱤ ᱢᱟᱲᱟᱝ ᱨᱮ, ᱥᱮᱫᱟᱭ ᱨᱮᱜᱮ ᱩᱱᱠᱩ ᱫᱚᱠᱚ ᱟᱹᱭᱠᱟᱹᱣ ᱵᱩᱡᱷᱟᱹᱣ ᱟᱠᱟᱫᱟ᱾ ᱚᱠᱟ ᱞᱮᱠᱟᱛᱮ? ᱡᱚᱠᱷᱚᱱ ᱜᱮ ᱢᱤᱫᱴᱟᱝ ᱵᱟᱹᱦᱩ ᱦᱚᱲ ᱡᱟᱦᱟᱸᱭ ᱵᱚᱱ ᱟᱹᱜᱩ ᱟᱠᱟᱫᱮᱭᱟ, ᱡᱟᱦᱟᱸ ᱞᱮᱠᱟ ᱛᱮᱜᱮ ᱫᱟᱫᱟᱭ ᱦᱩᱭᱩᱜ, ᱠᱟᱠᱟᱭ ᱦᱩᱭᱩᱜ, ᱢᱟᱨᱟᱝᱵᱟ ᱦᱩᱭᱩᱜ, ᱡᱩᱫᱤ ᱜᱚᱛᱚᱭᱮᱱᱟ ᱩᱱᱤ, ᱛᱟᱦᱞᱮ ᱩᱱᱤ ᱡᱮ ᱜᱚᱜᱚ ᱦᱚᱲ ᱡᱟᱦᱟᱸᱭ ᱨᱟᱺᱰᱤᱭᱮᱱᱟ, ᱩᱱᱤ ᱫᱚ ᱟᱫᱚ ᱟᱨᱚ ᱵᱚᱱ ᱴᱷᱟᱶ ᱨᱩᱣᱟᱹᱲᱮ ᱠᱟᱱᱟ, ᱵᱟᱯᱞᱟ ᱨᱩᱣᱟᱹᱲᱮ ᱠᱟᱱᱟ ᱵᱚᱱ᱾ ᱦᱳᱭ, ᱡᱩᱫᱤ ᱚᱲᱟᱜ ᱨᱮᱜᱮ ᱚᱱᱠᱟᱱ ᱠᱚ ᱤᱨᱤᱞ ᱛᱮᱫ ᱠᱚᱠᱚ ᱛᱟᱦᱮᱱᱟ, ᱛᱟᱦᱞᱮ ᱩᱱᱤ ᱠᱚ ᱫᱚᱦᱚ ᱠᱮᱫᱮᱭᱟ, ᱟᱨᱚ ᱠᱚ ᱯᱨᱚᱛᱤᱥᱴᱷᱟ ᱠᱮᱫᱮᱭᱟ ᱚᱲᱟᱜ ᱨᱮᱱ ᱞᱚᱠᱠᱷᱤ ᱦᱤᱥᱟᱹᱵ ᱛᱮ, ᱟᱨ ᱵᱟᱝᱠᱷᱟᱱ ᱛᱟᱭᱚᱢ ᱛᱮ ᱥᱟᱸᱜᱟ ᱦᱚᱸᱭ ᱥᱟᱸᱜᱟ ᱫᱟᱲᱮᱭᱟᱜᱼᱟ᱾ ᱟᱨ ᱡᱟᱦᱟᱸᱭ ᱠᱚ ᱩᱱᱠᱩ ᱵᱚᱨᱱᱟᱥᱨᱚᱢ ᱯᱨᱚᱛᱷᱟ ᱨᱮᱱ ᱮᱠᱫᱚᱢ ᱪᱮᱛᱟᱱ ᱛᱷᱚᱠ ᱨᱮᱱ ᱦᱚᱲ, ᱨᱟᱺᱰᱤ ᱞᱮᱱ ᱠᱷᱟᱡ ᱠᱚ ᱪᱤᱠᱟᱹᱭᱮᱫ ᱠᱚ ᱛᱟᱦᱮᱸ ᱠᱟᱱᱟ? ᱩᱱᱠᱩ ᱫᱚ ᱚᱱᱮ ᱡᱚᱠᱷᱚᱱ ᱠᱚ ᱨᱟᱯᱟᱜ ᱠᱚᱣᱟ ᱥᱟᱨᱟ ᱨᱮ, ᱢᱟᱱᱮ ᱛᱤ ᱡᱟᱸᱜᱟ ᱛᱚᱞ ᱠᱟᱛᱮ ᱡᱤᱣᱮᱫ ᱛᱮᱜᱮ ᱠᱚ ᱠᱷᱟᱸᱡᱚᱭᱮᱫ ᱠᱚ ᱛᱟᱦᱮᱸ ᱠᱟᱱᱟ᱾ ᱟᱨ ᱠᱚ ᱢᱮᱛᱟ ᱵᱚᱱ ᱠᱟᱱᱟ ᱡᱮ ᱱᱩᱠᱩ ᱫᱚᱠᱚ ᱟᱱᱠᱟᱞᱪᱟᱨᱰ, ᱟᱱᱥᱤᱵᱤᱞᱟᱭᱤᱡᱽ ᱠᱚ ᱢᱮᱛᱟ ᱵᱚᱱ ᱠᱟᱱᱟ᱾ ᱦᱮᱸ, ᱵᱟᱨᱵᱟᱨ ᱠᱚ ᱢᱮᱛᱟ ᱵᱚᱱ ᱠᱟᱱᱟ᱾ ᱟᱨ ᱱᱚᱣᱟ ᱢᱤᱫᱴᱟᱝ ᱡᱤᱣᱮᱫ, ᱢᱤᱫᱴᱟᱝ ᱛᱤᱨᱞᱟᱹ ᱦᱚᱯᱚᱱ ᱛᱚᱞ ᱠᱟᱛᱮ ᱡᱟᱦᱟᱸᱭ ᱨᱮᱱ ᱦᱮᱨᱮᱞᱮ ᱜᱚᱛᱚᱭᱮᱱᱟ, ᱥᱮᱸᱜᱮᱞ ᱨᱮ ᱠᱷᱟᱫᱽᱞᱮ ᱠᱟᱭ, ᱱᱚᱣᱟ ᱫᱚ ᱥᱤᱵᱤᱞᱟᱭᱤᱡᱽᱰ ᱠᱟᱹᱢᱤ᱾ ᱛᱟᱦᱞᱮ ᱚᱠᱟ ᱞᱮᱠᱟᱛᱮ ᱟᱵᱚ ᱫᱚᱠᱚ ᱪᱷᱟᱹᱴᱭᱟᱹᱨᱮᱫ ᱵᱚᱱᱟ, ᱧᱮᱞᱮᱫ ᱵᱚᱱᱟ ᱠᱚ ᱡᱮ ᱱᱩᱠᱩ ᱫᱚ ᱟᱱᱴᱟᱪᱮᱵᱚᱞ, ᱱᱩᱠᱩ ᱫᱚ ᱟᱱᱥᱤᱵᱤᱞᱟᱭᱤᱡᱽ, ᱱᱩᱠᱩ ᱫᱚ ᱥᱩᱠᱨᱤ ᱠᱚ ᱡᱚᱢ ᱠᱚᱣᱟ, ᱱᱩᱠᱩ ᱫᱚ ᱰᱟᱝᱨᱤ ᱡᱤᱞ ᱠᱚ ᱡᱚᱢᱟ, ᱱᱩᱠᱩ ᱫᱚ ᱜᱩᱰᱩ ᱠᱚ ᱡᱚᱢ ᱠᱚᱣᱟ, ᱱᱩᱠᱩ ᱫᱚ ᱡᱟᱢᱵᱽᱲᱩ ᱠᱚ ᱡᱚᱢ ᱠᱚᱣᱟ᱾ ᱡᱟᱯᱟᱱ, ᱠᱳᱨᱤᱭᱟ, ᱪᱤᱱ ᱫᱤᱥᱚᱢ ᱨᱮ ᱟᱭᱟᱝ ᱵᱤᱧ ᱠᱚ ᱡᱚᱢ ᱠᱚᱣᱟ᱾ ᱟᱵᱚ ᱢᱟ ᱡᱟᱢᱵᱽᱲᱩ, ᱵᱚᱰᱟ ᱵᱤᱧ, ᱡᱟᱦᱟᱸ ᱵᱤᱥ ᱵᱟᱹᱱᱩᱜ, ᱟᱭᱟᱝ ᱵᱤᱧ ᱠᱚ ᱡᱚᱢ ᱠᱚᱣᱟ᱾ ᱦᱳᱴᱮᱞ ᱠᱚᱨᱮ ᱯᱮ ᱥᱮᱱ ᱞᱮᱱᱠᱷᱟᱱ ᱠᱟᱹᱪ ᱨᱮᱭᱟᱜ ᱡᱟᱨ ᱨᱮ ᱟᱭᱟᱝ ᱵᱤᱧ ᱠᱚ ᱫᱚᱦᱚ ᱟᱠᱟᱫ ᱠᱚᱣᱟ᱾ ᱟᱢ ᱫᱚ ᱥᱮᱱ ᱠᱟᱛᱮ ᱢᱮᱛᱟᱭ ᱢᱮ ᱡᱮ ᱱᱩᱭ ᱴᱷᱮᱱ ᱡᱚᱢᱮᱭᱟ, ᱚᱪᱚᱜ ᱠᱮᱫᱟᱭ ᱰᱷᱟᱠᱱᱟ, ᱪᱤᱢᱴᱟᱹ ᱛᱮᱭ ᱥᱟᱵ ᱠᱮᱫᱮᱭᱟ, ᱦᱚᱴᱚᱜ ᱜᱮᱫ ᱴᱩᱱ ᱟᱠᱟᱫ ᱛᱟᱭᱟ, ᱟᱨ ᱮᱠᱫᱚᱢ ᱢᱟᱭᱠᱨᱳ ᱳᱵᱷᱮᱱ ᱨᱮ ᱞᱟᱫᱮ ᱜᱚᱫ ᱠᱮᱫᱮᱭᱟ, ᱥᱚᱸᱜᱮ ᱜᱮ ᱩᱱᱤ ᱛᱤᱠᱤ ᱜᱚᱫ ᱮᱱᱟ, ᱟᱨ ᱜᱮᱫ ᱠᱩᱴᱨᱟᱹ ᱠᱮᱫᱮᱭᱟ ᱟᱨ ᱨᱚᱦᱚᱲ ᱛᱮ ᱢᱚᱥᱞᱟ ᱤᱭᱟᱹ ᱫᱟᱨᱮ ᱠᱚ ᱡᱚᱢ᱾ ᱢᱩᱱᱜᱟᱹ ᱫᱟᱨᱮ ᱨᱮᱱ ᱛᱤᱡᱩ ᱡᱟᱦᱟᱸᱭ ᱱᱟᱥᱮᱱᱟᱜ ᱚᱱᱟ ᱥᱩᱸᱜᱟᱹ ᱛᱮ ᱞᱟᱜᱟᱣ ᱠᱷᱟᱡ ᱵᱟᱵᱟᱛ ᱛᱮ ᱯᱮ ᱢᱟᱦᱟ ᱵᱟᱢ ᱡᱟᱹᱯᱤᱫ ᱠᱮᱭᱟ, ᱩᱱᱠᱩ ᱛᱤᱡᱩ ᱠᱚ ᱡᱚᱢ ᱠᱚᱣᱟ ᱫᱷᱟᱹᱨᱛᱤ ᱨᱮᱱ ᱦᱚᱲ᱾ ᱟᱨ ᱱᱩᱠᱩ ᱠᱚ ᱢᱮᱛᱟ ᱠᱚᱣᱟ ᱤᱝᱨᱮᱡᱤ ᱤᱱᱥᱮᱠᱴ ᱠᱚ ᱢᱮᱛᱟ ᱠᱚᱣᱟ, ᱯᱚᱠᱟ ᱢᱟᱠᱚᱲ, ᱠᱤᱴ ᱯᱚᱛᱚᱝᱜᱚ᱾ ᱦᱮᱸ, ᱱᱩᱠᱩᱣᱟᱜ ᱢᱟᱱᱮ ᱡᱤᱞ ᱠᱷᱚᱱᱟᱜ, ᱢᱟᱴᱟᱱ ᱟᱨ ᱱᱚᱣᱟ ᱯᱷᱤᱥ ᱠᱷᱚᱱᱟᱜ, ᱦᱮᱸ, the insect contain 5% more protein than this mutton and fishes. ᱚᱱᱟ ᱠᱚ ᱵᱟᱲᱟᱭᱟ, ᱯᱷᱩᱰ ᱵᱷᱮᱞᱩ 5% ᱵᱮᱥᱤ ᱯᱨᱳᱴᱤᱱ ᱦᱮᱱᱟᱜᱼᱟ ᱱᱩᱠᱩᱣᱟᱜ ᱤᱭᱟᱹ ᱨᱮ᱾ ᱱᱩᱠᱩ ᱡᱟᱦᱟᱸᱭ ᱚᱱᱟ ᱟᱵᱚ ᱫᱚ ᱩᱯᱤ ᱛᱚᱠ ᱠᱚᱵᱚᱱ ᱡᱚᱢ ᱠᱚᱣᱟ, ᱢᱟᱛᱨᱚ ᱩᱱᱠᱩ ᱠᱚ ᱩᱰᱟᱹᱜᱼᱟ ᱵᱟᱝ, ᱟᱨ ᱦᱟᱣ ᱵᱚᱱ ᱡᱚᱢ ᱠᱚᱣᱟ, ᱜᱚᱴᱟ ᱫᱷᱟᱹᱨᱛᱤ ᱨᱮᱠᱚ ᱡᱚᱢ ᱠᱚᱣᱟ᱾ ᱵᱟᱠᱚ ᱵᱟᱲᱟᱭᱟ᱾ Sheer ignorance of the people of this country, they do not know the food value of the insects, the food value they contain the insects. ᱚᱱᱟ ᱤᱜᱱᱳᱨᱮᱱᱥ ᱦᱚᱛᱮᱡ ᱛᱮ ᱩᱱᱠᱩ ᱫᱚᱠᱚ ᱢᱮᱱᱟ ᱱᱩᱠᱩ ᱫᱚ ᱟᱱᱥᱤᱵᱤᱞᱟᱭᱤᱡᱰ, ᱱᱚᱣᱟ ᱠᱚ ᱡᱚᱢ᱾ ᱥᱤᱢ ᱯᱮ ᱧᱮᱞ ᱠᱚᱣᱟ, ᱟᱢ ᱫᱚ ᱪᱟᱣᱞᱮ ᱮᱢᱟᱭ ᱢᱮ ᱵᱷᱟᱞᱟ, ᱵᱟᱭ ᱡᱚᱢᱟ, ᱠᱷᱟᱹᱞᱤ ᱯᱟᱥᱠᱟᱭᱟ᱾ ᱪᱮᱫ ᱞᱟᱹᱜᱤᱫ ᱠᱚ ᱯᱟᱥᱠᱟᱭᱟ ᱯᱮ ᱵᱟᱲᱟᱭᱟ? ᱩᱱᱠᱩ ᱫᱚ ᱛᱤᱡᱩ ᱠᱚ ᱯᱟᱥᱠᱟ ᱩᱰᱩᱠ ᱠᱚᱣᱟ᱾ ᱚᱱᱟᱨᱮ more protein is there in the insects. ᱚᱱᱟᱛᱮ ᱪᱟᱣᱞᱮ ᱨᱮᱫᱚ ᱪᱮᱫ ᱢᱮᱱᱟᱜᱼᱟ? ᱥᱩᱫᱷᱩ ᱠᱟᱨᱵᱳᱦᱟᱭᱰᱨᱮᱴ᱾ ᱚᱱᱟᱛᱮ ᱪᱟᱣᱞᱮ ᱠᱷᱚᱡ they prefer the insects to eat. ᱚᱱᱟ ᱛᱮᱜᱮ ᱠᱚ ᱯᱟᱥᱠᱟᱭᱟᱠᱚ ᱥᱤᱢ, ᱵᱟᱲᱟᱭᱟ ᱯᱮ? ᱛᱚ ᱱᱚᱣᱟ ᱠᱚ ᱵᱟᱝ ᱵᱟᱲᱟᱭ ᱠᱟᱛᱮ, without knowing the science or the reason behind, these people have been identified as uncivilized, uncultured, barbar, etc. ᱛᱚ ᱟᱵᱚ ᱫᱚ ᱩᱱᱠᱩ ᱠᱟᱱᱟ ᱵᱚᱱ, ᱠᱚᱠᱷᱚᱱᱳ ᱱᱚᱝᱠᱟᱱ ᱞᱤᱪᱟᱹᱲ ᱱᱤᱫᱷᱟᱹᱱ ᱦᱚᱲ ᱜᱮᱵᱚᱱ ᱵᱟᱝ ᱠᱟᱱᱟ, ᱡᱟᱦᱟᱸ ᱱᱤᱛᱚᱜ ᱟᱵᱚᱣᱟᱜ ᱢᱚᱱᱮᱨᱮ ᱟᱹᱰᱤ ᱡᱷᱟᱹᱞ ᱥᱚᱢᱚᱭ ᱫᱷᱚᱨᱮ ᱦᱚᱲ ᱟᱸᱡᱚᱢ ᱟᱸᱡᱚᱢ ᱛᱮ, ᱦᱚᱲ ᱟᱸᱡᱚᱢ ᱟᱸᱡᱚᱢ ᱛᱮ, "ᱮᱭ, ᱚᱱᱛᱮ ᱧᱚᱜ ᱨᱮ ᱫᱩᱲᱩᱵ ᱢᱮ, ᱮᱭ, ᱥᱚᱨᱮ ᱵᱚᱥᱚ, ᱮᱭ, ᱟᱢᱟᱠᱮ ᱪᱷᱩᱵᱮ ᱱᱟ", ᱱᱚᱝᱠᱟ ᱡᱩᱜᱽ ᱫᱷᱚᱨᱮ ᱟᱸᱡᱚᱢ ᱟᱸᱡᱚᱢ ᱛᱮ ᱟᱵᱚ ᱵᱚᱱ ᱥᱟᱹᱨᱤ ᱜᱮ ᱛᱟᱦᱞᱮ ᱥᱮᱛᱟ ᱯᱩᱥᱤ ᱞᱮᱠᱟᱱ ᱦᱚᱲ ᱠᱟᱱᱟ ᱵᱚᱱ ᱟᱵᱚ ᱫᱚ᱾ ᱚᱱᱟᱛᱮ ᱥᱟᱢᱤ ᱵᱤᱵᱮᱠᱟᱱᱚᱱᱫᱚᱭ ᱢᱮᱱ ᱠᱟᱫᱟ, "তাহারা ভুলে গিয়াছে তাহারা মানুষ।" ᱮᱢᱚᱱ ᱨᱤᱯᱨᱮᱥᱚᱱ, ᱮᱢᱚᱱ ᱚᱛᱛᱟᱪᱟᱨ, ᱮᱢᱚᱱ ᱱᱟᱦᱟᱪᱟᱨ ᱦᱩᱭ ᱠᱟᱱᱟ, ᱡᱚᱛᱚᱭ ᱦᱟᱛᱟᱣ ᱴᱷᱤᱠ ᱛᱟᱢ ᱠᱷᱟᱱ ᱜᱮ ᱟᱫᱚ ᱚᱠᱟᱛᱮᱢ ᱪᱟᱞᱟᱜᱼᱟ? ᱛᱚᱞ ᱜᱟᱹᱲᱤ ᱞᱮᱠᱟ ᱟᱢ ᱫᱚ ᱵᱟᱭ ᱮᱢᱟᱢ ᱠᱷᱟᱡ ᱥᱮᱛᱟ ᱞᱮᱠᱟ ᱪᱮᱫ ᱮᱢ ᱡᱚᱢᱟ? ᱵᱟᱫᱽᱫᱷᱚ ᱠᱟᱱᱟ ᱵᱚᱱ᱾ They have been compelled to surrender to the so-called higher society's social leaders. ᱱᱚᱜᱼᱚ ᱱᱚᱣᱟ ᱟᱵᱚ ᱠᱟᱱᱟ᱾ ᱠᱤᱱᱛᱩ ᱧᱮᱞ ᱯᱮ ᱟᱯᱮ, ᱡᱩᱫᱤ ᱟᱵᱚᱣᱟᱜ ᱡᱩᱫᱤ ᱯᱮ ᱧᱮᱞᱟ, ᱯᱷᱨᱤᱰᱚᱢ ᱥᱴᱨᱟᱜᱮᱞ ᱡᱩᱫᱤ ᱯᱮ ᱧᱮᱞᱟ, ᱡᱟᱦᱟᱸ ᱠᱚ ᱡᱮ ᱫᱤᱥᱚᱢ ᱡᱚᱠᱷᱚᱱ ᱵᱚᱠᱥᱟᱨ ᱡᱩᱫᱽᱫᱷᱚ ᱨᱮ 1764 ᱨᱮ ᱡᱚᱠᱷᱚᱱ ᱵᱚᱠᱥᱟᱨ ᱨᱮ ᱡᱩᱫᱽᱫᱷᱚ ᱦᱩᱭᱱᱟ, ᱡᱚᱠᱷᱚᱱ ᱥᱟᱦ ᱟᱞᱚᱢ ᱛᱟᱠᱚ ᱠᱚ ᱦᱟᱨᱟᱣ ᱮᱱᱟ ᱠᱚ, ᱡᱚᱠᱷᱚᱱ ᱩᱱ ᱥᱚᱢᱚᱭ ᱫᱮᱣᱟᱱᱤ ᱡᱚᱠᱷᱚᱱ ᱠᱚ ᱞᱟᱵᱷ ᱠᱮᱫᱟ ᱤᱥᱴ ᱤᱱᱰᱤᱭᱟ ᱠᱳᱢᱯᱟᱱᱤ, ᱡᱚᱠᱷᱚᱱ ᱡᱚᱢᱤ ᱨᱮ ᱠᱷᱟᱡᱽᱱᱟ ᱠᱚ ᱵᱟᱹᱭᱥᱟᱹᱣ ᱠᱮᱫᱟ, ᱡᱟᱦᱟᱸ ᱠᱚ ᱛᱟᱦᱮᱸ ᱠᱟᱱᱟ ᱱᱤᱥᱠᱚᱨ ᱡᱚᱢᱤ, ᱟᱵᱚᱣᱟᱜ ᱦᱚᱸ ᱛᱟᱦᱮᱸ ᱠᱟᱱᱟ᱾ ᱢᱟᱹᱡᱷᱤ ᱯᱟᱨᱜᱟᱱᱟ ᱥᱤᱥᱴᱮᱢ ᱨᱮᱦᱚᱸ ᱢᱟᱹᱡᱷᱤ ᱦᱚᱸᱭ ᱧᱟᱢᱮᱫ ᱛᱟᱦᱮᱸ ᱠᱟᱱᱟ, ᱡᱚᱢᱤᱭ ᱧᱟᱢᱮᱫ ᱛᱟᱦᱮᱸ ᱠᱟᱱᱟ, ᱯᱟᱨᱜᱟᱱᱟᱭ ᱧᱟᱢᱮᱫ ᱛᱟᱦᱮᱸ ᱠᱟᱱᱟ, ᱜᱚᱰᱮᱛᱮ ᱧᱟᱢᱮᱫ ᱛᱟᱦᱮᱸ ᱠᱟᱱᱟ᱾ ᱡᱟᱦᱟᱸᱭ ᱠᱚ ᱦᱮᱱᱟᱜ ᱠᱚ ᱛᱟᱵᱚᱱᱟ ᱢᱟᱹᱡᱷᱤ ᱯᱟᱨᱜᱟᱱᱟ ᱢᱚᱬᱮ ᱦᱚᱲ ᱯᱮ ᱵᱟᱲᱟᱭᱟ, ᱚᱱᱟ ᱠᱚ ᱛᱟᱦᱮᱸ ᱠᱟᱱᱟ, ᱠᱷᱟᱡᱽᱱᱟ ᱵᱟᱝ ᱞᱟᱜᱟᱜ ᱠᱟᱱ ᱛᱟᱦᱮᱸ ᱠᱟᱱᱟ᱾ ᱚᱱᱟ ᱠᱚ ᱩᱱᱠᱩ ᱦᱚᱸ ᱡᱚᱢᱤ ᱠᱚ ᱵᱷᱳᱜᱮᱫ ᱛᱟᱦᱮᱸ ᱠᱟᱱᱟ, ᱢᱟᱹᱡᱷᱤ ᱢᱟᱯᱟᱡᱷᱤ ᱠᱚ᱾ ᱟᱨ ᱨᱟᱡᱽ ᱚᱲᱟᱜ ᱨᱮᱱ, ᱡᱚᱢᱤᱫᱟᱨ ᱚᱲᱟᱜ ᱨᱮᱱ ᱡᱟᱦᱟᱸᱭ ᱠᱚ ᱛᱟᱦᱮᱸ ᱠᱟᱱᱟ, ᱯᱟᱭᱤᱠ, ᱵᱚᱨᱠᱚᱱᱫᱟᱡᱽ, ᱵᱟᱢᱲᱮ, ᱞᱟᱹᱯᱤᱛ, ᱫᱷᱳᱵᱟ, ᱡᱚᱛᱚ ᱜᱮ ᱩᱱᱠᱩ ᱫᱚ ᱢᱟᱞᱟ ᱡᱟᱦᱟᱸᱭ ᱠᱚ ᱟᱹᱜᱩᱭᱮᱫ ᱛᱟᱦᱮᱸ ᱠᱟᱱᱟ, ᱩᱱᱠᱩ ᱡᱚᱛᱚ ᱠᱚ ᱡᱚᱢᱤ ᱠᱚ ᱮᱢᱟᱫ ᱠᱚ ᱛᱟᱦᱮᱸ ᱠᱟᱱᱟ᱾ ᱡᱚᱛᱚ ᱛᱟᱦᱮᱸ ᱠᱟᱱᱟ ᱱᱚᱣᱟ ᱠᱚᱫᱚ ᱵᱤᱱ ᱠᱷᱟᱡᱽᱱᱟ ᱨᱮᱭᱟᱜ ᱡᱚᱢᱤ᱾ ᱡᱚᱠᱷᱚᱱ ᱳᱭᱮᱥᱴ ᱤᱱᱰᱤᱭᱟ ᱠᱳᱢᱯᱟᱱᱤ ᱫᱮᱣᱟᱱᱤ ᱠᱚ ᱞᱟᱵᱷ ᱠᱮᱫᱟ ᱠᱚ, 1772 ᱠᱷᱚᱱᱟᱜ ᱜᱮ 1 ᱥᱟᱞᱟ, 2 ᱥᱟᱞᱟ, 5 ᱥᱟᱞᱟ ᱵᱚᱱᱫᱳᱵᱚᱥᱛᱚ ᱠᱟᱛᱮ 1793 ᱨᱮᱠᱚ ᱪᱤᱨᱚᱥᱛᱷᱟᱭᱤ ᱵᱚᱱᱫᱳᱵᱚᱥᱛᱚ ᱠᱮᱫᱟ᱾ ᱢᱟᱱᱮ 10 ᱵᱚᱪᱷᱚᱨ, 10 ᱥᱟᱞᱟ ᱦᱚᱸᱠᱚ ᱵᱚᱱᱫᱳᱵᱚᱥᱛᱚ ᱞᱮᱫᱟ᱾ ᱠᱚᱨᱱᱳᱣᱟᱞᱤᱥ ᱡᱚᱠᱷᱚᱱᱮ ᱛᱟᱦᱮᱸ ᱠᱟᱱᱟ ᱵᱚᱲᱚ ᱞᱟᱴ, ᱩᱱ ᱥᱚᱢᱚᱭ 1793 ᱨᱮᱠᱚ ᱪᱤᱠᱟ ᱠᱮᱫᱟ ᱡᱮ ᱪᱤᱨᱚᱥᱛᱷᱟᱭᱤ ᱵᱚᱱᱫᱳᱵᱚᱥᱛᱚ, ᱟᱨ ᱟᱨᱚ ᱡᱚᱢᱤ ᱨᱮ ᱟᱨᱚ ᱠᱷᱟᱡᱽᱱᱟ ᱠᱚ ᱵᱟᱹᱭᱥᱟᱹᱣ ᱠᱮᱫᱟ᱾ ᱮᱵᱚᱝ ᱩᱱ ᱥᱚᱢᱚᱭ ᱜᱮ ᱚᱱᱟ ᱪᱩᱣᱟᱲᱟ ᱵᱤᱫᱽᱫᱨᱳᱦᱚ ᱯᱨᱚᱛᱷᱚᱢ ᱦᱩᱭ ᱞᱮᱱᱟ᱾ 1768, 69 ᱠᱚᱨᱮ ᱠᱷᱚᱱ ᱜᱮ ᱮᱦᱚᱵ ᱞᱮᱱᱟ ᱪᱩᱣᱟᱲᱟ ᱵᱤᱫᱽᱫᱨᱳᱦᱚ᱾ ᱮᱵᱚᱝ ᱩᱱᱠᱩ ᱞᱟᱛᱟᱨ ᱛᱷᱟᱠ ᱨᱮᱱ ᱦᱚᱲ ᱜᱮ, ᱱᱩᱠᱩ ᱥᱤᱰᱩᱞ ᱠᱟᱥᱴ, ᱥᱤᱰᱩᱞ ᱴᱨᱟᱭᱤᱵ ᱜᱮ, ᱱᱩᱠᱩ ᱟᱱᱥᱤᱵᱤᱞᱟᱭᱤᱡᱽᱰ ᱦᱚᱲ ᱜᱮ ᱠᱚ ᱤᱭᱟᱹ ᱞᱮᱫᱟ᱾ ᱚᱱᱟ ᱛᱮᱜᱮ ᱚᱱᱟ ᱠᱚᱫᱚ ᱱᱚᱣᱟ these revolts were not recognized as revolts. ᱱᱚᱣᱟ ᱠᱚᱫᱚ ᱧᱮᱞ ᱢᱮ, these are all disturbances, miscreants ᱠᱚ ᱢᱮᱛᱟᱫ ᱠᱚ ᱛᱟᱦᱮᱸ ᱠᱟᱱᱟ᱾ ᱥᱮ ᱵᱷᱩᱢᱤᱡᱽ ᱵᱤᱫᱽᱫᱨᱳᱦᱚ ᱦᱩᱭᱩᱜ, ᱡᱮ ᱥᱟᱱᱛᱟᱞ ᱵᱤᱫᱽᱫᱨᱳᱦᱚ ᱦᱩᱭᱩᱜ, ᱟᱨ ᱛᱤᱞᱠᱟᱹ ᱢᱟᱹᱡᱷᱤᱭᱟᱜ ᱦᱩᱭᱩᱜ, ᱱᱚᱣᱟ ᱠᱚᱫᱚ ᱨᱤᱵᱷᱳᱞᱴ ᱢᱮᱱᱛᱮ ᱫᱚ ᱵᱟᱠᱚ ᱤᱭᱟᱹᱣ ᱠᱟᱫᱟ, ᱢᱟᱱᱮ ᱠᱚᱫᱚ ᱰᱤᱥᱴᱟᱨᱵᱮᱱᱥᱮᱥ, ᱢᱟᱱᱮ ᱱᱚᱣᱟ ᱠᱚᱫᱚ ᱤᱜᱱᱳᱨ ᱟᱠᱟᱫᱟ ᱠᱚ, ᱱᱚᱣᱟ ᱫᱚᱠᱚ ᱥᱟᱯᱨᱮᱥ ᱟᱠᱟᱫᱟ ᱠᱚ, ᱱᱚᱣᱟ ᱫᱚᱠᱚ ᱫᱟᱯᱟᱞ ᱟᱠᱟᱫᱟ ᱠᱚ, ᱡᱟᱛᱮ ᱵᱟᱵᱚᱱ ᱧᱟᱢ ᱫᱟᱲᱮᱭᱟᱜ᱾ ᱮᱵᱚᱝ ᱠᱳᱱᱳ ᱨᱚᱠᱚᱢ ᱱᱚᱣᱟ ᱨᱮᱭᱟᱜ ᱟᱞᱳᱪᱚᱱᱟ ᱵᱟᱝ ᱛᱟᱦᱮᱸ ᱠᱟᱱᱟ᱾ ᱤᱧ ᱢᱟᱥᱴᱟᱨ ᱰᱤᱜᱽᱨᱤ ᱠᱚᱢᱯᱞᱤᱴ ᱠᱟᱛᱮ ᱡᱚᱠᱷᱚᱱ 1980 ᱥᱟᱞ ᱨᱮ ᱯᱨᱚᱛᱷᱚᱢ ᱯᱚᱥᱪᱤᱢ ᱵᱟᱝᱞᱟ ᱥᱚᱨᱠᱟᱨ ᱥᱟᱶᱛᱟᱞ ᱵᱤᱫᱽᱫᱨᱳᱦᱚ ᱨᱮᱭᱟᱜ 125 ᱵᱚᱪᱷᱚᱨ ᱯᱩᱨᱛᱤ ᱜᱚᱱᱯᱩᱨ ᱥᱤᱣᱲᱤ ᱨᱮᱭ ᱯᱟᱞᱚᱱ ᱞᱮᱫᱟ, only then I came to know of Sidhu Kanhu and the Santal revolt in 1980, when the government of West Bengal organized to celebrate the 125th anniversary of the Santal revolt, which was held at Gonpur, Siuri. After completion of my master degree in 1976, I came to know of Santal revolt only in 1980 through the function organized by government of West Bengal. ᱛᱚ ᱱᱚᱣᱟ ᱠᱚᱫᱚ ᱡᱚᱛᱚ ᱠᱚ ᱫᱟᱯᱟᱞ ᱫᱚᱦᱚ ᱞᱮᱫᱟ᱾ ᱪᱮᱫ ᱦᱚᱛᱮ ᱛᱮᱠᱚ? ᱟᱨ ᱵᱟᱹᱠᱤ ᱦᱚᱸ ᱨᱤᱵᱷᱳᱞᱴ, ᱢᱮᱠᱥᱤᱢᱟᱢ ᱨᱤᱵᱷᱳᱞᱴ ᱚᱸᱰᱮ ᱠᱷᱚᱱᱟᱜ ᱮᱦᱚᱵ ᱮᱱᱟ, ᱮᱠᱫᱚᱢ 1818 ᱠᱷᱚᱱᱟᱜ ᱵᱷᱤᱞ ᱵᱤᱫᱽᱫᱨᱳᱦᱚ ᱠᱷᱚᱱᱟᱜ ᱟᱨᱟᱢᱵᱷᱚ ᱠᱟᱛᱮ 1832-33 ᱠᱳᱞ ᱵᱤᱫᱽᱫᱨᱳᱦᱚ, ᱮᱠᱫᱚᱢ 1855 ᱥᱟᱱᱛᱟᱞ ᱵᱤᱫᱽᱫᱨᱳᱦᱚ, ᱛᱟᱨᱯᱚᱨᱮ 1895 ᱠᱷᱚᱱᱟᱜ ᱮᱠᱫᱚᱢ 1900 ᱯᱚᱨᱡᱚᱱᱛᱚ ᱩᱞᱜᱩᱞᱟᱱ ᱢᱩᱱᱰᱟ ᱵᱤᱫᱽᱫᱨᱳᱦᱚ᱾ ᱚᱠᱚᱭ ᱠᱚ ᱠᱚᱨᱟᱣ ᱞᱮᱫᱟ? ᱡᱚᱛᱚ ᱠᱚ ᱠᱚᱨᱟᱣ ᱞᱮᱫᱟ ᱟᱹᱫᱤᱵᱟᱹᱥᱤ ᱦᱚᱲ᱾ ᱡᱟᱦᱟᱸᱭ ᱴᱷᱮᱱ ᱠᱳᱱᱳ ᱦᱟᱹᱛᱤᱭᱟᱹᱨ ᱵᱟᱝ ᱛᱟᱦᱮᱸ ᱠᱟᱱᱟ, ᱛᱟᱦᱮᱸ ᱠᱟᱱᱟ ᱮᱠᱮᱱ ᱪᱮᱫ? ᱴᱮᱸᱜᱚᱡ, ᱠᱟᱹᱯᱤ, ᱛᱟᱲᱣᱟᱨᱤ, ᱟᱜᱼᱥᱟᱨ᱾ ᱵᱟᱲᱟᱭᱟᱠᱚ ᱡᱮ ᱩᱱᱠᱩ ᱴᱷᱮᱱ ᱵᱚᱱᱫᱩᱠ ᱠᱟᱢᱟᱱ ᱦᱮᱱᱟᱜᱼᱟ, ᱤᱝᱨᱮᱡᱽ ᱯᱷᱳᱨᱥᱮᱥ ᱴᱷᱮᱱ ᱦᱮᱱᱟᱜᱼᱟ, ᱚᱱᱟ ᱵᱟᱲᱟᱭ ᱠᱟᱛᱮ ᱦᱚᱸ ᱚᱠᱟ ᱠᱷᱚᱱ ᱩᱱ ᱢᱟᱨᱟᱝ ᱫᱟᱲᱮ ᱠᱚ ᱧᱟᱢ ᱞᱮᱫᱟ ᱡᱮ ᱚᱱᱟ ᱵᱚᱱᱫᱩᱠ ᱠᱟᱢᱟᱱ ᱥᱟᱢᱟᱝ ᱨᱮ ᱡᱤᱣᱤ ᱟᱞᱟᱭ ᱨᱮᱭᱟᱜ? ᱚᱠᱟ ᱠᱷᱚᱱ ᱠᱚ ᱧᱟᱢ ᱞᱮᱫᱟ? ᱡᱚᱛᱚ ᱜᱮᱠᱚ ᱛᱟᱦᱮᱸ ᱠᱟᱱᱟ, ᱥᱤᱫᱩ, ᱠᱟᱹᱱᱦᱩ, ᱪᱟᱸᱫ, ᱵᱷᱳᱭᱨᱚᱵ, ᱵᱤᱨᱥᱟ ᱢᱩᱱᱰᱟ, ᱩᱱᱠᱩ 20-22 ᱵᱚᱪᱷᱚᱨ ᱛᱟᱦᱮᱸ ᱠᱟᱱ ᱛᱟᱠᱚ ᱢᱟᱛᱨᱚ᱾ 1875 ᱥᱟᱞ ᱨᱮ ᱡᱩᱫᱤ ᱡᱚᱱᱢᱚ ᱟᱠᱟᱱᱟ ᱵᱤᱨᱥᱟ ᱢᱩᱱᱰᱟ, ᱛᱟᱦᱞᱮ 1895 ᱨᱮ ᱛᱤᱱᱟᱹᱜ ᱵᱚᱭᱮᱥ ᱦᱩᱭᱩᱜ ᱠᱟᱱ ᱛᱟᱭᱟ ᱦᱤᱥᱟᱹᱵ ᱛᱮ? ᱛᱟᱦᱞᱮ ᱱᱩᱠᱩ ᱛᱤᱱᱟᱹᱜ ᱠᱚᱪᱤ ᱵᱚᱭᱮᱥ ᱨᱮᱱ ᱡᱚᱛᱚ ᱠᱚᱲᱟ ᱠᱚᱠᱚ ᱛᱟᱦᱮᱸ ᱠᱟᱱᱟ, ᱚᱠᱟ ᱠᱷᱚᱱᱟᱜ ᱱᱩᱱ ᱢᱟᱨᱟᱝ ᱫᱟᱲᱮ ᱠᱚ ᱧᱟᱢ ᱞᱮᱫᱟ? এই যে কম বয়সের আদিবাসী বীররা সব বন্দুক কামানের সামনে বুক চিতিয়ে দিয়েছিল, এই সাহস তারা কোথায় অর্জন করেছিল? কোথায় পেয়েছিল এই ইনডমিটেবল কারেজ? কোথায় তারা পেয়েছিল এই অদম্য সাহস? তারা কোথা থেকে অর্জন করেছিল? এতটা দৃঢ়তা, এত দৃঢ়চেতা, এত স্বাধীনতা স্পৃহা কোথায় পেয়েছিল? All they derived from this Santal society, from this Sari Dharam, the social rights, the customary laws prevailed in Santal society. ᱡᱚᱛᱚ ᱠᱚ ᱧᱟᱢ ᱞᱮᱫᱟ ᱱᱚᱣᱟ ᱟᱵᱚᱣᱟᱜ ᱟᱹᱨᱤᱪᱟᱹᱞᱤ, ᱟᱵᱚᱣᱟᱜ ᱥᱟᱶᱛᱟ, ᱟᱵᱚᱣᱟᱜ ᱞᱟᱠᱪᱟᱨ, ᱚᱱᱟ ᱠᱷᱚᱱ ᱜᱮ ᱩᱱᱟᱹᱜ ᱪᱮᱫ ᱠᱚ ᱢᱮᱱᱟ, ᱠᱟᱹᱢᱤ ᱠᱟᱛᱮᱧ ᱡᱚᱢᱟ᱾ There is no beggar in Santal society. ᱵᱟᱹᱱᱩᱜ ᱠᱚᱣᱟ, no thief, no dacoits. ᱠᱩᱢᱲᱳ ᱦᱮᱱᱟᱜ ᱠᱚᱣᱟ ᱥᱟᱱᱛᱟᱲ ᱠᱩᱢᱲᱳ? ᱧᱩᱢ ᱠᱚᱯᱮ ᱥᱮ ᱵᱟᱞᱮ ᱢᱤᱫᱴᱟᱝ᱾ ᱠᱚᱭ ᱡᱚᱢ ᱦᱚᱲ ᱦᱚᱸ ᱵᱟᱹᱱᱩᱜ ᱠᱚᱣᱟ᱾ ᱚᱸᱰᱮ ᱨᱚᱜᱷᱩᱱᱟᱛᱷ ᱢᱩᱨᱢᱩ ᱚᱞ ᱠᱟᱫᱟ ᱵᱟᱝ, ᱫᱟᱲᱮ ᱜᱮ ᱫᱷᱚᱱ᱾ ᱠᱷᱩᱵ ᱯᱟᱹᱛᱭᱟᱹᱣ ᱦᱮᱱᱟᱜ ᱛᱟᱠᱚᱣᱟ ᱱᱤᱡᱮᱨ ᱦᱚᱲᱢᱚ ᱫᱟᱲᱮ ᱪᱮᱛᱟᱱ ᱨᱮ, ᱡᱮ ᱠᱟᱹᱢᱤ ᱠᱟᱛᱮᱧ ᱡᱚᱢᱟ᱾ ᱮᱵᱚᱝ ᱡᱚᱛᱚ ᱠᱚ ᱦᱩᱭᱩᱜ ᱠᱟᱱᱟ ᱤᱱᱰᱟᱥᱴᱨᱤᱭᱟᱥ, ᱯᱚᱨᱤᱥᱨᱚᱢᱤ, ᱡᱮ ᱫᱟᱲᱮ ᱪᱮᱛᱟᱱ ᱨᱮ ᱚᱠᱚᱭ ᱦᱚᱸ ᱤᱱᱰᱤᱯᱮᱱᱰᱮᱱᱴ, ᱚᱠᱚᱭ ᱪᱮᱛᱟᱱ ᱨᱮᱦᱚᱸ ᱚᱠᱚᱭ ᱵᱟᱹᱧ ᱵᱚᱡᱷᱟᱜᱼᱟ᱾ ᱡᱩᱫᱤ ᱵᱟᱠᱚ ᱫᱚᱦᱚ ᱞᱮᱫᱮᱭᱟ ᱠᱩᱲᱤ ᱜᱤᱫᱽᱨᱟᱹ, ᱢᱮᱱᱫᱟᱭ ᱠᱟᱹᱢᱤ ᱠᱟᱛᱮᱧ ᱡᱚᱢᱟ, ᱟᱨ ᱵᱟᱵᱟ ᱪᱮᱛᱟᱱ ᱨᱮᱫᱚ ᱵᱟᱹᱧ ᱵᱚᱡᱷᱚᱜᱼᱟ᱾ ᱛᱚ ᱱᱚᱜᱼᱚᱭ ᱡᱮ ᱱᱚᱣᱟ ᱱᱩᱱᱟᱹᱜ ᱢᱚᱱᱮ ᱨᱮᱭᱟᱜ ᱡᱳᱨ ᱫᱟᱲᱮ ᱡᱚᱛᱚ ᱠᱚ ᱧᱟᱢ ᱞᱮᱫᱟ ᱟᱵᱚ ᱱᱚᱣᱟ ᱟᱹᱨᱤᱪᱟᱹᱞᱤ, ᱟᱵᱚᱣᱟᱜ ᱨᱟᱭᱨᱤᱛ, ᱟᱵᱚᱣᱟᱜ ᱱᱚᱣᱟ ᱫᱷᱚᱨᱚᱢ, ᱟᱵᱚᱣᱟᱜ ᱱᱚᱣᱟ ᱯᱟᱹᱛᱭᱟᱹᱣ, ᱱᱚᱜᱼᱚ ᱱᱚᱣᱟ ᱠᱚ ᱠᱷᱚᱱ᱾ ᱛᱚ ᱱᱚᱣᱟ ᱡᱩᱫᱤ ᱱᱤᱛ ᱟᱵᱚ ᱵᱚᱱ ᱵᱚᱦᱚᱭ ᱦᱚᱪᱚᱣᱟᱜᱼᱟ, ᱡᱩᱫᱤ ᱵᱚᱱ ᱟᱹᱛᱩ ᱜᱚᱫ ᱠᱟᱜᱼᱟ, ᱡᱩᱫᱤ ᱵᱚᱱ ᱧᱮᱞ ᱜᱚᱫ ᱠᱟᱜᱼᱟ, ᱡᱩᱫᱤ ᱵᱟᱵᱚᱱ ᱡᱚᱛᱚᱱ ᱠᱟᱛᱮ, ᱡᱩᱫᱤ ᱵᱟᱵᱚᱱ ᱵᱟᱧᱪᱟᱣ ᱥᱟᱧᱪᱟᱣ ᱠᱟᱛᱮ ᱡᱩᱫᱤ ᱵᱟᱵᱚᱱ ᱫᱚᱦᱚ ᱫᱟᱲᱮᱭᱟᱜᱼᱟ, ᱛᱟᱦᱞᱮ ᱥᱟᱱᱛᱟᱲ ᱢᱟᱵᱚᱱ ᱪᱟᱵᱟᱜ ᱜᱮ, ᱟᱭᱰᱮᱱᱴᱤᱴᱤ ᱢᱟᱵᱚᱱ ᱟᱫ ᱜᱮ᱾ ᱥᱤᱥᱤᱭᱟᱹ ᱠᱚ ᱪᱮᱫ ᱠᱚᱭ ᱢᱮᱱᱮᱫ ᱛᱟᱦᱮᱸ ᱠᱟᱱᱟ ᱩᱱ ᱡᱚᱠᱷᱚᱱ ᱢᱚᱫᱚᱱ ᱢᱳᱦᱚᱱ ᱵᱟᱵᱩ, ᱮᱱᱟᱨᱥᱤ ᱢᱮᱱᱟᱨᱥᱤ, ᱚᱠᱟ ᱜᱮ ᱪᱮᱫ ᱜᱮ ᱵᱟᱭ ᱵᱟᱧᱪᱟᱣ ᱫᱟᱲᱮᱭᱟᱵᱚᱱᱟ, unless we preserve all these valuable social ritual, social rights and social values of our society. ᱱᱤᱭᱟᱹ ᱠᱚ ᱠᱟᱛᱷᱟ ᱢᱮᱱ ᱠᱟᱛᱮ ᱢᱤᱛᱟᱹᱧ ᱠᱟᱱᱟ ᱠᱚ ᱠᱚᱢ ᱢᱮ᱾ ᱥᱟᱱᱟᱢ ᱠᱚ ᱡᱚᱦᱟᱨ ᱟᱨ ᱫᱩᱞᱟᱹᱲ ᱠᱟᱛᱮ ᱤᱧ ᱢᱩᱪᱟᱹᱫ ᱠᱮᱫᱟ᱾ ᱡᱚᱦᱟᱨ᱾ Thank you very much visits again. Do support with your valuable opinion, like and subscribe. মানুষের যে আগমন, এই যে মাইগ্রেশন, এগুলো সাহিত্যে পড়ানো হয়। সেখানে বলা আছে প্রথমে ভারতবর্ষে নাকি নেগ্রিটোরা এসেছিল, তারপরে দ্রাবিড়রা, তারপরে অস্ট্রিকরা, তারপরে হচ্ছে আর্যরা, এরকম। তো এই যে সভ্যতায় যে মানুষগুলি যারা ছিল আদিকাল থেকে, তারাই তো আদিবাসী। তারা দেশটাকে গড়েছেন, এইখানের সভ্যতা ও সংস্কৃতি, সামাজিক রীতিনীতি তারা গড়ে তুলেছেন। ভারতবর্ষের সংস্কৃতির বিকাশে তাদের সংস্কৃতির অবদান অসামান্য। তো যাদের ভাষা থেকে শব্দ ধার করে ধর্ম শব্দের উৎপত্তি যেটা আমাদের ভারতীয় ভাষায় অনুপ্রবেশ করেছে বা যেটা বরড হয়ে এসছে, সেই মানুষগুলিকে তাদের দারিদ্র, একেবারে চরম দারিদ্র, তাদের ছিন্ন বস্ত্র আর তাদের ওই ভাঙা চালা বা মাটির ঘর দেখে যদি বিচার করা হয়, তাহলে সাঁওতাল আদিবাসীদের সঠিক বিচার করা হবে না। তাদের যে এত বড় সাংস্কৃতিক ঐতিহ্য, তাদের যে এত বড় অবদান, এটা কিন্তু আমাদের ভারতবর্ষের ঐতিহাসিক যারা পণ্ডিত মানুষ, তাদের চোখেও আমরা পড়িনি। এটা খুবই যন্ত্রণার, খুবই দুঃখের। তারা সব আমাদের কেড়ে নিল, আমাদের ধন সম্পদ, অন্ন, বস্ত্র, বাসস্থান, আশ্রয়, আমাদেরকে নিঃস্ব করে দিয়ে আমাদের বলল যে এটাই হচ্ছে তোমাদের পরিচয়, এটাই হচ্ছে তোমাদের আইডেন্টিটি। বেশিরভাগ শ্রোতা, অংশগ্রহণকারী, আলোচক যারা এসছেন এখানে, তারা তো সবাই সাঁওতাল আদিবাসী। তো সেই জন্য আমাদের মূল যে আলোচ্য বিষয়ে তাদের কাছে নিয়ে যাওয়ার যে মাধ্যম, সেটা মূলত সাঁওতালি। আমরা খুব খুশি, আনন্দিত, কৃতজ্ঞ যে অভিষেক বাবু একদম সম্পূর্ণ একটা সাঁওতালদের অনুষ্ঠিত একটা তাদের ধর্ম সম্পর্কিত আলোচনা সভায় তিনি অতিথি হিসেবে উপস্থিত হয়েছেন। আমরা তার জন্য গর্বিত, আমরা ধন্য। আমি তাকে এই সংগঠনের পক্ষ থেকে, আমার ব্যক্তিগত পক্ষ থেকে তাকে শ্রদ্ধা জানাই, তাকে অভিনন্দন জানাই, তাকে স্বাগত জানাই। উনি অবগত আছেন মানুষের যে আগমন, এই যে মাইগ্রেশন, এগুলো সাহিত্যে পড়ানো হয়। সেখানে বলা আছে প্রথমে ভারতবর্ষে নাকি নেগ্রিটোরা এসেছিল, তারপরে দ্রাবিড়রা, তারপরে অস্ট্রিকরা, তারপরে হচ্ছে আর্যরা, এরকম। এটা ছিল সাহিত্যের চর্চার বিষয়। কিন্তু পুরাতত্ত্ব, মানে আর্কিওলজি এবং অ্যানথ্রোপোলজিতে যারা কাজ করছেন, গবেষণা করছেন, তাদের গবেষণায় পাওয়া গেছে, খুব রিসেন্টলি এই 2015 সালে এই রিপোর্ট বেরিয়েছে যে ভারতবর্ষে মানুষের আগমন ঘটেছে 60 থেকে 77 হাজার বছর আগে। ওই রাজস্থানের কচ্ছ থেকে গুজরাটের, রাজস্থানের ওই ডেজার্ট থেকে, ওই থর মরুভূমি থেকে একদম গুজরাটের কচ্ছ পর্যন্ত খনন কার্য চলছে। আমাদের ভারতের এবং ব্রিটেনের ইউনিভার্সিটি এবং পুরাতাত্ত্বিক বিভাগ এই কাজ করছে। সেখানে পাওয়া গেছে এমন কিছু বস্তু সেই মধ্যপ্রস্তর যুগের, যার দ্বারা এটা নির্ণয় হয়েছে যে উট পাখির ডিম পাওয়া গেছে, উট পাখি এসছিল এবং উট পাখির পথ অনুসরণ করে মানুষ ভারতবর্ষে এসছিল। এবং এটাও উনি জানেন যে সভ্যতার বিকাশ মানুষের যেটা ঘটেছে পৃথিবীতে, ভারতবর্ষেও তার সভ্যতার উদ্ভব হয়েছে। এখানেও ওই দাক্ষিণাত্যের সভ্যতা, সিন্ধু নদীর সভ্যতা ইত্যাদির কথা উনি অবশ্যই অবহিত আছেন। তো এই যে সভ্যতা, এই যে মানুষগুলি যারা ছিল আদিকাল থেকে, তারাই তো আদিবাসী, তারা দেশটাকে গড়েছেন। এইখানের সভ্যতা ও সংস্কৃতি, সামাজিক রীতিনীতি তারা গড়ে তুলেছেন। ভারতবর্ষের সংস্কৃতির বিকাশে তাদের সংস্কৃতির অবদান অসামান্য। এবং শুধু তাই নয়, প্রাচ্য এবং সুদূর প্রাচ্য পর্যন্ত সংস্কৃতিকে যথেষ্টভাবে বিকশিত করার জন্য এই আদিবাসী সংস্কৃতি প্রভাব ফেলেছে বা তাদের বিকাশে সাহায্য করেছে। তো সেই সাঁওতালদেরকে, যাদের এত বড় ঐতিহ্য, যেখানে ধর্মকথার উৎপত্তি সাঁওতালি ধিরি থেকে, ওই ধৃ ধাতু এসছে, এই ধৃ থেকে ধর্ম, ওই ধিরি কথা, ধিরি মানে হচ্ছে পাথর, ওই পাথরই দেবতা সাঁওতালদের। ওই দেবতা জ্ঞানে পাথরকেই পুজো করে। ওই মারাং বুরু বলুন, জাহের এরা, মড়ে কো তুরুই কো, যাই বলুন না কেন, ওই তার সিম্বল হচ্ছে পাথর। তো যাদের ভাষা থেকে শব্দ ধার করে ধর্ম শব্দের উৎপত্তি যেটা আমাদের ভারতীয় ভাষায় অনুপ্রবেশ করেছে বা যেটা বরড হয়ে এসছে, সেই মানুষগুলিকে তাদের দারিদ্র, একেবারে চরম দারিদ্র, তাদের ছিন্ন বস্ত্র, আর তাদের ওই ভাঙা চালা বা মাটির ঘর দেখে যদি বিচার করা হয়, তাহলে সাঁওতাল আদিবাসীদের সঠিক বিচার করা হবে না। এটা খুব স্থূল একটা বিচার করা হবে। আর এটাই এতদিন হয়ে আসছে ভারতবর্ষে। সেই জন্যই এদেরকে আপনার ভারতবর্ষের যে বর্ণাশ্রম প্রথা আছে, ব্রাহ্মণ, ক্ষত্রিয়, বৈশ্য, শূদ্র, এদেরকেও প্রায় শূদ্রের সমকক্ষ, সমান বলে আমাদের এই বর্ণ বিভাজিত ভারতীয় সমাজ তাদেরকে সেই চোখেই, সেই অস্পৃশ্যতার চোখেই, সেই মানসিকতায় তাদেরকে দেখে এসেছে, এখনও দেখে। তাদের যে এত বড় সাংস্কৃতিক ঐতিহ্য, তাদের যে এত বড় অবদান, এটা কিন্তু আমাদের ভারতবর্ষের ঐতিহাসিক যারা পণ্ডিত মানুষ, তাদের চোখেও আমরা পড়িনি। এটা খুবই যন্ত্রণার, খুবই দুঃখের। তারা সব আমাদের কেড়ে নিল, আমাদের ধন সম্পদ, অন্ন, বস্ত্র, বাসস্থান, আশ্রয়, আমাদেরকে নিঃস্ব করে দিয়ে আমাদের বলল যে এটাই হচ্ছে তোমাদের পরিচয়, এটাই হচ্ছে তোমাদের আইডেন্টিটি। এত বড় অবিচার, এত বড় অন্যায় এতদিন ধরে সে হয়ে আসছে, কিন্তু তা সত্ত্বেও যতই বর্ণাশ্রম প্রথায় ব্রাহ্মণের উচ্চে স্থান হোক, আদিবাসী সমাজে ব্রাহ্মণের কোনো স্থান নাই। এই কথাটি শুনতে খারাপ লাগলেও যদি এই কথাটি যদি অন্যায় হয় বলা, আমি এই অন্যায় করছি কেন? না, এটাই হচ্ছে ঘটনা, এটা আমার কোনো বানানো ঘটনা নয়। কেন নেই স্থান? তাদের নিজস্ব সামাজিক গঠন, সামাজিক গড়ন, সামাজিক প্রথা আছে। সবাই যেখানে ব্রাহ্মণদের কাছে নত হয়েছে, তাদের চরণামৃত পান করেছে, তাদের এঁটো তো খেয়েছে, আদিবাসীরা, বিশেষত সাঁওতালরা, সাঁওতালদের কাছে ব্রাহ্মণরা হচ্ছে আনটাচেবল, তারা অস্পৃশ্য। সাঁওতালরা, বিশেষ করে মহিলারা, তারা ব্রাহ্মণের ছোঁয়া পর্যন্ত খায় না, যেখানে অন্যরা তাদের এঁটো খায়, তাদের পা ধোয়া জল খায়। তো সাঁওতালরা হচ্ছে সেই জাতি যে যারা, যেখানে রাজার সাত খুন মাফ ছিল, যেখানে ব্রাহ্মণদের কোনো দোষই ছিল না, যাই করুক না কেন, তার কোনো কিছুতে দোষ নেই, তার কোনো কর্ম নেই, কিন্তু সংস্কৃতিতে তার অগ্রাধিকার, সব কিছুতে সে প্রথমে থাকবে। এই ছিল সামাজিক অবস্থানে বর্ণাশ্রম প্রথার। সেই সর্বোচ্চ যারা অবস্থান করছিল বর্ণাশ্রম প্রথায়, তাদেরকে উপেক্ষা করবার সাহস, তাদেরকে নিজেদের সমাজ ব্যবস্থা থেকে দূরে রাখার সাহস, দৃঢ়তা, মানসিকতা সাঁওতালরাই পোষণ করেছিল, সাঁওতালরাই দেখিয়েছিল। এবং সমান্তরাল একটা সমাজ ব্যবস্থা তারা আদিম কাল থেকে এখনো পর্যন্ত পরিচালিত করে আসছে। এখনো ব্রাহ্মণদের অনুপ্রবেশ সাঁওতালদের কোনো পুজো পাঠা, সামাজিক কোনো অনুষ্ঠানে নেই। তাদের নিজস্ব পুরোহিত এবং সাঁওতালদের সমস্তই সমষ্টিগত, এইখানে ব্যক্তিগত ইন্ডিভিজুয়াল কোনো কিছু নেই। কোনো গ্রামে কোনো পুজো পাঠা, একটা গরাম থান যেটাকে সেক্রেড গ্রুপ বলে, যেটা জাহির থান বলি আমরা, সেখানে গিয়ে কোনো সাঁওতাল বলতে পারবে না ওই দেহরিকে বা পুরোহিতকে, নায়কিকে, "ভাই, তুমি আমার এইখানে নামে পুজো দিয়ে দাও।" যেটা আপনি কালীঘাটে করতে পারেন, যেটা আপনি দক্ষিণেশ্বরে করতে পারেন, যেটা আপনি তারকেশ্বরে করতে পারেন, আপনি করতে পারবেন না কোনো জাহেরে। কোনো দেবস্থলেই কোনো ব্যক্তির নামে পুজো হয় না। সাঁওতালদের সমাজের গড়ন বা সাঁওতালের সমাজের গঠন বা রীতি বা প্রথা হচ্ছে এই সব সমষ্টিগত। তারা সব কাজ দল বেঁধে করে, শিকার যায় দল বেঁধে, মাছ ধরতে যায় দল বেঁধে। এমনকি গ্রামে যদি কোনো মানুষ মারা যায়, সেই মানুষের সৎকারের জন্য শ্মশানে গোটা গ্রামের লোক যায়, একজন যায় না কেউ, বাছট কোনো সিলেক্টেড কোনো লোকজন যায় না, গোটা গ্রামের লোক যায় শ্মশানে। শুধু পুরুষ মানুষ নয়, মহিলারাও সমবেত হয়ে মহিলাদের সঙ্গে ওই যেদিন মারা গেল, শ্মশানের কাজ হচ্ছে, সেই পুকুরে যাক, নদীতে যাক, তারা চান করতে, গোটা গ্রামের মহিলারা সেই বিরিভড ফ্যামিলির সঙ্গে, যাদের বাড়িতে কেউ মারা গেছে, তাদের সঙ্গে গোটা গ্রাম যায়, পুরুষ মহিলা নির্বিশেষে। তো এই যে আপনার ধরুন যে সোসাইটির যে ডেফিনেশন, যে sum of relations in which individual stand to each other, যেটা বিখ্যাত সমস্ত দার্শনিকরা বলেছেন যে সমাজ হচ্ছে সম্পর্কের সমষ্টি, যেখানে একে অপরের পাশে দাঁড়ায়। তা এই সমব্যথিতা শুধু সাঁওতাল সমাজে আছে। যখন কেউ মারা যায় কারো বাড়িতে, এই যে গোটা গ্রামের লোক গিয়ে ওই গ্রামের বাড়ির লোকের সঙ্গে চোখের জল ফেলে তার উঠানে। এই যে তার সঙ্গে সমবেদনা, সমব্যথা সে প্রকাশ করলো, দু ফোঁটা চোখের জল তার উঠানে ফেললো, সেই দুঃখপীড়িত পরিবারের লোকজন নতুন করে আবার বাঁচার শক্তি সঞ্চয় করে। এই হচ্ছে সাঁওতাল সমাজ, এই হচ্ছে আদিবাসী সমাজ। ᱜᱨᱟᱢᱮᱨ ᱡᱮ ᱢᱚᱲᱚᱞ ᱢᱟᱹᱡᱷᱤ ᱟᱨ ᱢᱟᱹᱡᱷᱤ ᱵᱩᱰᱷᱤ ᱠᱚ ᱡᱚᱦᱟᱨ ᱦᱚᱴᱚ ᱟᱹᱠᱤᱱ ᱠᱟᱱ ᱛᱟᱦᱮᱸ ᱠᱟᱱᱟ, ᱜᱚᱰ ᱦᱚᱪᱚ ᱟᱹᱠᱤᱱ ᱛᱟᱦᱮᱸ ᱠᱟᱱᱟ ᱡᱚᱠᱷᱚᱱ ᱠᱚ ᱪᱟᱞᱟᱜ ᱠᱟᱱ ᱛᱟᱦᱮᱸ ᱠᱟᱱᱟ ᱵᱟᱦᱨᱮ ᱛᱮ᱾ ᱱᱚᱣᱟ ᱠᱚ ᱱᱮᱛᱟᱨ ᱨᱮᱱ ᱜᱤᱫᱟᱹᱨ ᱯᱤᱫᱟᱹᱨ ᱵᱟᱯᱮ ᱵᱟᱲᱟᱭ ᱛᱟᱵᱚᱱᱟ ᱡᱮ ᱟᱵᱚᱣᱟᱜ ᱥᱟᱱᱛᱟᱲ ᱥᱟᱶᱛᱟ ᱟᱹᱨᱤᱪᱟᱹᱞᱤ ᱪᱮᱫ ᱠᱟᱱᱟ᱾ ᱥᱟᱹᱨᱤ ᱫᱷᱚᱨᱚᱢ ᱫᱚ ᱠᱳᱱᱳ ᱢᱟᱫᱩᱞᱤ ᱫᱚ ᱵᱟᱝ ᱠᱟᱱᱟ, ᱠᱳᱱᱳ ᱠᱚᱵᱚᱡ ᱛᱟᱵᱤᱡ ᱫᱚ ᱵᱟᱝ ᱠᱟᱱᱟ᱾ ᱢᱮᱨᱚᱢ ᱚᱱᱛᱮ ᱪᱟᱞᱟᱣ ᱮᱱ ᱠᱷᱟᱱ ᱰᱟᱝᱨᱤ ᱫᱩᱭᱟ ᱵᱟᱹᱠᱤ ᱫᱚ ᱫᱩᱲᱩᱵ ᱢᱤᱫ ᱦᱚᱲ ᱟᱹᱪᱩᱨ ᱠᱚᱣᱟ, ᱵᱟᱥᱠᱮᱭᱟᱜ ᱡᱚᱢ ᱦᱚᱸ ᱵᱚᱫᱚᱞᱚᱜᱼᱟ ᱠᱚ᱾ ᱩᱱᱤ ᱡᱚᱢᱮ ᱪᱟᱞᱟᱣ ᱮᱱᱟ, ᱛᱟᱨᱯᱚᱨᱮ ᱟᱨ ᱢᱤᱫ ᱦᱚᱲ ᱪᱟᱞᱟᱜᱼᱟ, ᱵᱚᱫᱚᱞ ᱵᱚᱫᱚᱞ ᱛᱮ ᱯᱟᱹᱨᱤ ᱯᱟᱹᱨᱤ ᱛᱮ᱾ ᱤᱧ ᱩᱢᱮᱨ ᱨᱮᱱ ᱡᱟᱦᱟᱸᱭ ᱦᱮᱱᱟᱜ ᱯᱮᱭᱟ, ᱢᱮᱱ ᱯᱮ ᱱᱚᱣᱟ ᱥᱟᱹᱨᱤᱭᱟ ᱥᱮ ᱵᱟᱝ? ᱱᱮᱛᱟᱨ ᱨᱮᱱ ᱜᱤᱫᱽᱨᱟᱹ ᱠᱚ ᱵᱟᱯᱮ ᱵᱟᱲᱟᱭᱟ ᱱᱚᱣᱟ᱾ ᱰᱟᱝᱨᱤ ᱢᱮᱨᱚᱢ ᱜᱮ ᱵᱟᱹᱱᱩᱜ ᱠᱚ, ᱜᱩᱨᱤᱡ, ᱥᱮᱛᱟᱜ ᱢᱚᱰᱚᱞᱤ ᱞᱟᱹᱜᱤᱫ ᱜᱩᱨᱤᱡ ᱵᱟᱹᱱᱩᱜᱼᱟ, ᱰᱟᱝᱨᱤ ᱵᱟᱹᱱᱩᱜ ᱠᱚ, ᱴᱨᱟᱠᱴᱟᱨ ᱦᱮᱡ ᱟᱠᱟᱱᱟ ᱱᱮᱛᱟᱨ ᱫᱚ᱾ ᱱᱚᱣᱟ ᱮᱱᱴᱟᱨᱴᱮᱱᱢᱮᱱᱴ ᱵᱟ ᱮᱥᱛᱷᱮᱴᱤᱠ ᱥᱟᱭᱤᱰ ᱡᱩᱫᱤ ᱞᱟᱭᱤᱯᱷ ᱨᱮᱭᱟᱜ ᱵᱟᱝ ᱛᱟᱦᱮᱱᱟ, ᱛᱟᱨ ᱵᱷᱤᱛᱨᱤ ᱨᱮ ᱠᱟᱱ ᱛᱟᱵᱚᱱᱟ ᱟᱵᱚᱣᱟᱜ ᱱᱚᱣᱟ ᱫᱷᱚᱨᱚᱢ ᱪᱟᱨᱪᱟᱣ ᱦᱚᱸ, ᱫᱷᱚᱨᱢᱚ ᱪᱚᱨᱪᱟ ᱦᱚᱸ, ᱟᱹᱨᱤᱪᱟᱹᱞᱤ, ᱯᱚᱨᱚᱵᱽ ᱯᱟᱹᱞᱤ, ᱮᱱᱮᱡ ᱥᱮᱨᱮᱧ, ᱵᱚᱸᱜᱟ ᱵᱩᱨᱩ ᱵᱚᱫᱟᱣ, ᱱᱚᱣᱟ ᱥᱟᱱᱟᱢ ᱠᱚ ᱠᱟᱱᱟ ᱱᱚᱣᱟ ᱨᱮ᱾ ᱱᱚᱣᱟ ᱠᱚᱦᱚᱸ ᱡᱤᱣᱤ ᱨᱮᱭᱟᱝ ᱵᱟᱧᱪᱟᱣ ᱨᱮ, ᱡᱤᱭᱚᱱ ᱨᱮᱭᱟᱝ ᱮᱠᱫᱚᱢ ᱡᱟᱝ ᱡᱤᱞ ᱞᱮᱠᱟ ᱚᱝᱥᱚ ᱠᱟᱱᱟ, ᱢᱟᱭᱟᱢ ᱞᱮᱠᱟ ᱚᱝᱥᱚ ᱠᱟᱱᱟ᱾ এবং এই যে মূল্যবোধ, সোশ্যাল ভ্যালুজ যেগুলোকে আমরা বলি, শুধুমাত্র কোথায় ডাইনির দু একজন লোক মারা গিয়েছে, এই কথা বলে সাঁওতালদের সংস্কৃতিকে, তাদের ঐতিহ্যকে উড়িয়ে দেওয়া যাবে না, এটাকে ছোট করা যাবে না। এটা অন্যায় বিচার হবে, ভুল বিচার করা হবে। সব কিছু যে যখন কোনো অনুষ্ঠান হয়, তখন কি করে? তখন আত্মীয় পরিজন তারা করে কি, যেমন আমরা কিছু নিয়ে যাই, কিছু উপহার নিয়ে যাই, বিয়ে বাড়িতে যাই বা অন্নপ্রাশনে যাই, আমাদের করতো কি, একটা ডালা, বাঁশের ডালায় 1 সের চাল, 1 পাই চিড়া, 1 পাই মুড়ি, তেল, নুন, হলুদ, মশলা, এমনকি তামাক পর্যন্ত নিয়ে যেত ওই পরিবারে যেখানে বিপদ ঘটেছে। প্রত্যেকটা আত্মীয় পরিজন এমনি করে সমস্ত উপকরণ, এই সমস্ত দ্রব্য নিয়ে, কোনো উপহার নয়, কোনো টাকা পয়সা নয়। এইবারে ধরুন 100 যদি তার আত্মীয় থাকে, তো সে 100 কেজি চাল সেখানে জড়ো হয়ে গেল। প্রত্যেকটা দ্রব্য এক জায়গায় জমা করলে সেই পরিবারের যে প্রয়োজন, সেই শ্রাদ্ধাদি বলুন বা অন্য কোনো অনুষ্ঠান বলুন, সেইটা সম্পাদন করতে যেসব জিনিসের প্রয়োজন, এইভাবেই সবার অংশগ্রহণে, সবার অবদানে সেটা পরিপূর্ণ হয়ে উঠত এবং যথেষ্ট ভালোভাবে সেই অনুষ্ঠান সম্পন্ন হতো। এখনকার যারা ছেলেমেয়ে আছে, আমাদের সাঁওতাল আদিবাসী ছেলেমেয়েরাও, তারা এই প্রথার কথা, এই নিয়ম তাদের চোখে পড়েনি, তারা দেখে না এখন। এখন তারা দেখে না এইসব, কারণ এখন আর আমার মা বেঁচে নেই, আমার মা আর নিয়ে যাবে না ওইগুলো মাথায় করে। তো এই যে এইগুলো ছিল, কতখানি ছিল যে সমাজ কাকে বলে, সহানুভূতি কাকে বলে, মিলেমিশে থাকা কাকে বলে, এই সামাজিক প্রথার মধ্যে নিহিত ছিল, এখনো আছে। যে ওই উপকরণ নিয়ে যাক, দ্রব্যাদি নিয়ে যাক, কিন্তু মানুষগুলো সামিল হয়। এমন ছিল গ্রামের প্রথা যে দেখা হলে গ্রামে পরস্পরকে কুশল বিনিময় করত, জোহারও করত দেখা হলে। যাই হোক, গ্রামীণ একটা সম্পর্ক আছে, দেখা হলে বলতো, "ᱡᱚᱦᱟᱨ ᱜᱮ ᱦᱚᱯᱚᱱ ᱵᱟ ᱥᱮ ᱢᱟᱨᱟᱝ ᱵᱟ।" এবং গ্রামের ছেলেমেয়েরা, যুবক যুবতীরা যখন কোথাও যেত উৎসবে যোগ দিতে বাইরে, গ্রামের বাইরে, গ্রামের যে মোড়ল, ᱢᱟᱹᱡᱷᱤ ᱟᱨ ᱢᱟᱹᱡᱷᱤ ᱵᱩᱰᱷᱤ ᱠᱚ ᱡᱚᱦᱟᱨ ᱦᱚᱴᱚ ᱠᱤᱱ ᱠᱟᱱ ᱛᱟᱦᱮᱸ ᱠᱟᱱᱟ, ᱜᱚᱰ ᱦᱚᱪᱚ ᱠᱤᱱ ᱛᱟᱦᱮᱸ ᱠᱟᱱᱟ ᱡᱚᱠᱷᱚᱱ ᱠᱚ ᱪᱟᱞᱟᱜ ᱠᱟᱱ ᱛᱟᱦᱮᱸ ᱠᱟᱱᱟ ᱵᱟᱦᱨᱮ ᱛᱮ᱾ ᱱᱚᱣᱟ ᱠᱚ ᱱᱮᱛᱟᱨ ᱨᱮᱱ ᱜᱤᱫᱟᱹᱨ ᱯᱤᱫᱟᱹᱨ ᱵᱟᱯᱮ ᱵᱟᱲᱟᱭ ᱛᱟᱵᱚᱱᱟ ᱡᱮ ᱟᱵᱚᱣᱟᱜ ᱥᱟᱱᱛᱟᱲ ᱥᱟᱶᱛᱟ ᱟᱹᱨᱤᱪᱟᱹᱞᱤ ᱪᱮᱫ ᱠᱟᱱᱟ᱾ ᱥᱟᱹᱨᱤ ᱫᱷᱚᱨᱚᱢ ᱫᱚ ᱠᱳᱱᱳ ᱢᱟᱫᱩᱞᱤ ᱫᱚ ᱵᱟᱝ ᱠᱟᱱᱟ, ᱠᱳᱱᱳ ᱠᱚᱵᱚᱡ ᱛᱟᱵᱤᱡ ᱫᱚ ᱵᱟᱝ ᱠᱟᱱᱟ ᱡᱮ ᱚᱱᱟ ᱫᱚ ᱯᱚᱴᱞᱟ ᱠᱮᱫᱟ ᱠᱟᱠᱱᱟ ᱞᱮᱠᱟ ᱟᱨ ᱛᱤᱨᱮ ᱵᱟᱡᱩᱨᱮ ᱚᱱᱟ ᱫᱚ ᱛᱚᱞ ᱟᱫᱮᱭᱟ ᱵᱚᱠᱮᱴ ᱩᱞᱟᱹ ᱴᱷᱮᱱ᱾ ᱱᱚᱣᱟ ᱠᱚᱫᱚ ᱟᱵᱚᱱ ᱟᱹᱨᱤᱪᱟᱹᱞᱤ ᱵᱷᱤᱛᱨᱤ ᱛᱮ ᱥᱟᱹᱨᱤ ᱫᱷᱚᱨᱚᱢ ᱫᱚ ᱡᱤᱭᱟᱹᱣ ᱦᱮᱱᱟᱜ ᱟᱱ, ᱡᱮᱣᱮᱫ ᱦᱮᱱᱟᱜ ᱟᱱ, ᱵᱟᱧᱪᱟᱣ ᱦᱮᱱᱟᱜ ᱟᱱ᱾ ᱟᱨ ᱱᱚᱣᱟ ᱟᱹᱨᱤᱪᱟᱹᱞᱤ ᱠᱚᱜᱮ ᱦᱩᱭᱩᱜ ᱠᱟᱱᱟ ᱥᱟᱹᱨᱤ ᱫᱷᱚᱨᱚᱢ ᱨᱮᱭᱟᱜ ᱟᱥᱚᱞ ᱛᱮᱫ ᱠᱚᱫᱚ, ᱡᱟᱦᱟᱸ ᱠᱚ ᱵᱳᱭᱥᱤᱥᱴᱚ ᱠᱚ ᱢᱮᱛᱟᱜᱼᱟ, ᱡᱟᱦᱟᱸ ᱠᱮᱨᱮᱠᱴᱟᱨᱤᱥᱴᱤᱠᱥ ᱠᱚ ᱢᱮᱛᱟᱜᱼᱟ᱾ ᱱᱚᱣᱟ ᱠᱚᱨᱮ ᱰᱟᱝᱨᱤ ᱦᱚᱸᱠᱚ ᱜᱩᱯᱤᱭᱟ ᱢᱤᱫ ᱥᱚᱸᱜᱮ ᱛᱮ ᱡᱚᱛᱚ ᱜᱩᱯᱤ ᱠᱚ ᱯᱟᱹᱨᱤ ᱯᱟᱹᱨᱤ ᱛᱮᱠᱚ ᱟᱹᱪᱩᱨ ᱠᱚᱣᱟ᱾ ᱢᱮᱨᱚᱢ ᱚᱱᱛᱮ ᱪᱟᱞᱟᱣ ᱮᱱ ᱠᱷᱟᱱ ᱰᱟᱝᱨᱤ ᱫᱩᱭᱟ ᱵᱟᱹᱠᱤ ᱫᱚ ᱢᱤᱫ ᱦᱚᱲᱮ ᱟᱹᱪᱩᱨ ᱠᱚᱣᱟ᱾ ᱵᱟᱥᱠᱮᱭᱟᱜ ᱡᱚᱢ ᱦᱚᱸ ᱵᱚᱫᱚᱞᱚᱜᱼᱟ ᱠᱚ᱾ ᱩᱱᱤ ᱡᱚᱢᱮ ᱪᱟᱞᱟᱣᱮᱱᱟ, ᱛᱟᱨᱯᱚᱨᱮ ᱟᱨ ᱢᱤᱫ ᱦᱚᱲ ᱪᱟᱞᱟᱜᱼᱟ, ᱵᱚᱫᱚᱞ ᱵᱚᱫᱚᱞ ᱛᱮ ᱯᱟᱹᱨᱤ ᱯᱟᱹᱨᱤ ᱛᱮ᱾ ᱤᱧ ᱩᱢᱮᱨ ᱨᱮᱱ ᱡᱟᱦᱟᱸᱭ ᱦᱮᱱᱟᱜ ᱯᱮᱭᱟ, ᱢᱮᱱ ᱯᱮ ᱱᱚᱣᱟ ᱥᱟᱹᱨᱤᱭᱟ ᱥᱮ ᱵᱟᱝ? ᱱᱮᱛᱟᱨ ᱨᱮᱱ ᱜᱤᱫᱽᱨᱟᱹ ᱠᱚ ᱵᱟᱯᱮ ᱵᱟᱲᱟᱭᱟ ᱱᱚᱣᱟ᱾ ᱰᱟᱝᱨᱤ ᱢᱮᱨᱚᱢ ᱜᱮ ᱵᱟᱹᱱᱩᱜ ᱠᱚ, ᱜᱩᱨᱤᱡ, ᱥᱮᱛᱟᱜ ᱢᱚᱰᱚᱞᱤ ᱞᱟᱹᱜᱤᱫ ᱜᱩᱨᱤᱡ ᱵᱟᱹᱱᱩᱜᱼᱟ, ᱰᱟᱝᱨᱤ ᱵᱟᱹᱱᱩᱜ ᱠᱚ, ᱴᱨᱟᱠᱴᱟᱨ ᱦᱮᱡ ᱟᱠᱟᱱᱟ ᱱᱮᱛᱟᱨ ᱫᱚ, ᱴᱮᱠᱱᱳᱞᱚᱡᱤᱠᱟᱞ ᱨᱮᱵᱷᱚᱞᱩᱥᱚᱱ ᱦᱩᱭ ᱟᱠᱟᱱᱟ᱾ ᱛᱚ ᱡᱚᱛᱚ ᱜᱮ ᱢᱮᱠᱟᱱᱤᱠᱟᱞᱤ, ᱡᱚᱛᱚ ᱢᱟᱱᱮ human needs cannot be met mechanically only. ᱱᱩᱠᱩ ᱫᱚ ᱞᱤᱵᱷᱤᱝ ᱵᱤᱝ ᱠᱟᱱᱟ ᱠᱚ᱾ ᱟᱵᱚ ᱫᱚ ᱢᱟᱭᱟᱢ ᱡᱤᱞ ᱨᱮᱱ ᱦᱚᱲᱢᱚ ᱠᱟᱱ ᱛᱟᱵᱚᱱᱟ, ᱟᱵᱚ ᱫᱚ ᱢᱮᱲᱦᱮᱫ ᱫᱚᱵᱚᱱ, ᱫᱷᱤᱨᱤ ᱫᱚᱵᱚᱱ ᱵᱟᱝ ᱠᱟᱱᱟ᱾ ᱡᱚᱛᱚ ᱜᱮ ᱚᱱᱠᱟᱱ ᱢᱮᱥᱤᱱ ᱛᱮ ᱟᱵᱚᱣᱟᱜ ᱡᱟᱵᱚᱛᱤᱭᱚ ᱱᱮᱥᱮᱥᱤᱴᱤ ᱱᱚᱣᱟ ᱫᱚ ᱛᱤᱥ ᱦᱚᱸ ᱵᱟᱝ ᱯᱩᱨᱩᱱ ᱫᱟᱲᱮᱭᱟᱜᱼᱟ᱾ ᱱᱚᱣᱟ ᱨᱮ ᱢᱤᱫᱴᱟᱝ ᱤᱛᱷᱤᱠᱟᱞ, ᱢᱤᱫᱴᱟᱝ ᱮᱥᱛᱷᱮᱴᱤᱠ, ᱢᱤᱫᱴᱟᱝ ᱫᱤᱠ ᱦᱮᱱᱟᱜᱼᱟ ᱱᱚᱣᱟ ᱡᱤᱣᱤ ᱨᱮᱭᱟᱜ, ᱡᱤᱭᱚᱱ ᱨᱮᱭᱟᱜ, ᱟᱵᱚᱣᱟᱜ ᱞᱟᱭᱤᱯᱷ ᱥᱴᱟᱭᱤᱞ ᱨᱮᱭᱟᱜ᱾ ᱯᱨᱚᱛᱮᱠ ᱦᱤᱭᱩᱢᱮᱱ ᱵᱤᱝ ᱟᱜ ᱜᱮ ᱦᱮᱱᱟᱜᱼᱟ, ᱮᱥᱛᱷᱮᱴᱤᱠ ᱢᱤᱫᱴᱟᱝ ᱥᱟᱭᱤᱰ ᱦᱮᱱᱟᱜᱼᱟ᱾ ᱱᱚᱣᱟ ᱪᱷᱟᱲᱟ ᱵᱟᱵᱚᱱ ᱵᱟᱧᱪᱟᱣ ᱠᱚᱣᱟ ᱢᱟᱹᱱᱢᱤ᱾ ᱮᱠᱮᱱ ᱡᱚᱢ ᱡᱩᱫᱤ ᱵᱚᱱ ᱵᱟᱧᱪᱟᱣ ᱠᱚᱣᱟ, ᱱᱚᱜᱼᱚᱭ ᱡᱮ ᱠᱟᱞᱪᱟᱨᱟᱞ ᱵᱟ ᱞᱟᱠᱪᱟᱨ ᱡᱟᱦᱟᱸ ᱵᱚᱱ ᱢᱮᱱᱫᱟ, ᱱᱚᱣᱟ ᱪᱷᱟᱲᱟ ᱮᱠᱮᱱ ᱡᱚᱢᱟᱜ ᱧᱩᱣᱟᱜ ᱵᱚᱱ ᱞᱮᱠᱷᱟᱱ ᱜᱮᱵᱚᱱ ᱵᱟᱧᱪᱟᱜᱼᱟ, ᱟᱨ ᱟᱵᱚᱣᱟᱜ ᱠᱳᱱᱳ ᱞᱟᱹᱠᱛᱤ ᱵᱟᱹᱱᱩᱜᱼᱟᱱ᱾ ᱦᱚᱨᱚᱜ ᱵᱟᱸᱫᱮ ᱛᱟᱦᱮᱱ ᱚᱲᱟᱜ ᱦᱩᱭ ᱞᱮᱱᱠᱷᱟᱱ ᱜᱮ ᱟᱨ ᱵᱟᱹᱱᱩᱜᱼᱟᱱ᱾ ᱟᱵᱚᱣᱟᱜ ᱢᱚᱱᱮ ᱨᱮᱭᱟᱜ, ᱟᱵᱚᱣᱟᱜ ᱢᱤᱫᱴᱟᱝ ᱱᱚᱣᱟ ᱨᱮᱭᱟᱜ ᱦᱚᱸ ᱢᱤᱫᱴᱮᱡ ᱨᱮᱸᱜᱮᱡ ᱦᱮᱱᱟᱜ, ᱢᱤᱫᱴᱟᱝ ᱪᱟᱦᱤᱫᱟ ᱦᱮᱱᱟᱜᱼᱟᱱ᱾ ᱮᱱᱮᱡ ᱥᱮᱨᱮᱧ ᱵᱚᱞᱚ, ᱮᱴᱟᱜ ᱮᱱᱴᱟᱨᱴᱮᱱᱢᱮᱱᱴ ᱵᱚᱞᱚ, ᱡᱩᱫᱤ ᱵᱟᱢ ᱧᱟᱢᱟ, ᱛᱟᱦᱞᱮ ᱦᱟᱡᱟᱨ ᱨᱚᱠᱚᱢ ᱪᱤᱱᱛᱟᱹ ᱵᱚᱦᱚᱜ ᱨᱮ ᱵᱚᱞᱚ ᱟᱢᱟ, ᱮᱠᱫᱚᱢ ᱟᱡᱵᱟᱡᱟᱜ ᱟᱢ, ᱟᱨ ᱵᱚᱦᱚᱜ ᱵᱟᱹᱲᱤᱡᱚᱜ ᱛᱟᱢᱟᱢ, ᱯᱟᱜᱽᱞᱟ ᱩᱛᱟᱹᱨᱚᱜᱼᱟ᱾ ᱡᱩᱫᱤ ᱱᱚᱣᱟ ᱠᱚ, ᱱᱚᱣᱟ ᱮᱱᱴᱟᱨᱴᱮᱱᱢᱮᱱᱴ ᱵᱟ ᱮᱥᱛᱷᱮᱴᱤᱠ ᱥᱟᱭᱤᱰ ᱡᱩᱫᱤ ᱞᱟᱭᱤᱯᱷ ᱨᱮᱭᱟᱜ ᱵᱟᱝ ᱛᱟᱦᱮᱱᱟ, ᱛᱟᱨ ᱵᱷᱤᱛᱨᱤ ᱨᱮ ᱠᱟᱱ ᱛᱟᱵᱚᱱᱟ ᱟᱵᱚᱣᱟᱜ ᱱᱚᱣᱟ ᱫᱷᱚᱨᱚᱢ ᱪᱟᱨᱪᱟᱣ ᱦᱚᱸ, ᱫᱷᱚᱨᱢᱚ ᱪᱚᱨᱪᱟ ᱦᱚᱸ, ᱟᱹᱨᱤᱪᱟᱹᱞᱤ, ᱯᱚᱨᱚᱵᱽ ᱯᱟᱹᱞᱤ, ᱮᱱᱮᱡ ᱥᱮᱨᱮᱧ, ᱵᱚᱸᱜᱟ ᱵᱩᱨᱩ ᱵᱚᱫᱟᱣ, ᱱᱚᱣᱟ ᱥᱟᱱᱟᱢ ᱠᱚ ᱠᱟᱱᱟ ᱱᱚᱣᱟ ᱨᱮ᱾ ᱱᱚᱣᱟ ᱠᱚᱦᱚᱸ ᱡᱤᱣᱤ ᱨᱮᱭᱟᱝ ᱵᱟᱧᱪᱟᱣ ᱨᱮ, ᱡᱤᱭᱚᱱ ᱨᱮᱭᱟᱝ ᱮᱠᱫᱚᱢ ᱡᱟᱝ ᱡᱤᱞ ᱞᱮᱠᱟ ᱚᱝᱥᱚ ᱠᱟᱱᱟ, ᱢᱟᱭᱟᱢ ᱞᱮᱠᱟ ᱚᱝᱥᱚ ᱠᱟᱱᱟ ᱡᱤᱣᱤ ᱵᱟᱧᱪᱟᱣ ᱨᱮᱭᱟᱜ᱾ ᱱᱚᱣᱟ ᱠᱚ ᱵᱟᱫ ᱠᱟᱛᱮ ᱵᱟᱵᱚᱱ ᱵᱟᱧᱪᱟᱣ ᱫᱟᱲᱮᱭᱟᱜᱼᱟ᱾ ᱛᱚ ᱱᱚᱣᱟ ᱛᱮᱦᱮᱧᱟᱜ ᱡᱟᱦᱟᱸ ᱟᱵᱚᱣᱟᱜ ᱜᱟᱞᱢᱟᱨᱟᱣ, ᱱᱚᱜᱼᱚᱭ ᱡᱮ ᱢᱟᱱᱮ ᱠᱳᱰ ᱠᱚᱢᱤᱴᱤ ᱵᱚᱱ ᱢᱮᱱᱫᱟ, ᱡᱮ ᱥᱟᱹᱨᱤ ᱫᱷᱚᱨᱚᱢ ᱠᱳᱰ ᱠᱚᱢᱤᱴᱤ᱾ ᱟᱪᱪᱷᱟ, ᱢᱚᱱᱮ ᱠᱚᱨᱚ ᱯᱚᱥᱪᱤᱢ ᱵᱟᱝᱞᱟ ᱥᱚᱨᱠᱟᱨᱮ ᱮᱥᱮᱢᱵᱞᱤ ᱨᱮ ᱵᱤᱞᱮ ᱯᱟᱥ ᱟᱠᱟᱫᱟ, ᱨᱮᱠᱚᱢᱮᱱᱰᱮᱱᱥ ᱠᱮᱫᱟᱭ, ᱪᱟᱞᱟᱣᱮᱱᱟ ᱫᱤᱞᱞᱤ ᱛᱮ ᱥᱮᱱᱴᱨᱟᱞ ᱜᱚᱵᱷᱚᱨᱱᱢᱮᱱᱴ ᱴᱷᱮᱱ, ᱩᱱᱠᱩ ᱠᱚ ᱮᱢᱟ ᱟᱫᱟ ᱮᱯᱨᱩᱵᱷᱮᱞ, ᱵᱟᱛᱟᱣ ᱠᱮᱫᱟ ᱠᱚ, ᱠᱳᱰ ᱠᱚ ᱮᱢᱟᱫ ᱵᱚᱱᱟ᱾ ᱛᱟᱦᱞᱮ ᱪᱟᱵᱟᱭᱮᱱᱟ ᱠᱤ ᱠᱟᱹᱢᱤ ᱟᱵᱚᱣᱟᱜ? ᱛᱟᱦᱞᱮ ᱟᱵᱚ ᱫᱚ ᱠᱤ ᱮᱠᱮᱱ ᱠᱳᱰ ᱧᱟᱢ ᱞᱟᱹᱜᱤᱫ ᱜᱮᱵᱚᱱ ᱞᱟᱹᱲᱦᱟᱹᱭ ᱠᱟᱱᱟ? ᱪᱤᱠᱟᱛᱮ ᱟᱵᱚᱣᱟᱜ ᱱᱚᱣᱟ ᱠᱚ ᱟᱹᱨᱤᱪᱟᱹᱞᱤ, ᱥᱟᱹᱨᱤ ᱫᱷᱚᱨᱚᱢ ᱡᱮᱣᱮᱫ ᱡᱮᱣᱮᱫ ᱵᱟᱧᱪᱟᱣ ᱛᱟᱦᱮᱱᱟ, ᱩᱱᱫᱤᱱ ᱠᱷᱚᱱ ᱟᱵᱚᱨᱮᱱ ᱦᱟᱯᱲᱟᱢ ᱠᱚ ᱪᱮᱫ ᱞᱮᱠᱟ ᱠᱟᱛᱮ ᱠᱚ ᱡᱤᱭᱟᱹᱲ ᱫᱚᱦᱚ ᱟᱠᱟᱫᱟ, ᱪᱤᱠᱟᱛᱮ ᱟᱨᱚ ᱱᱮᱠᱥᱴ ᱡᱮᱱᱟᱨᱮᱥᱚᱱ ᱴᱷᱮᱱ ᱪᱮᱫ ᱞᱮᱠᱟ ᱠᱟᱛᱮ ᱪᱟᱞᱟᱜᱼᱟ, ᱱᱚᱣᱟ ᱪᱤᱱᱛᱟᱹ ᱞᱟᱜᱟᱣ ᱵᱚᱱᱟ᱾ ᱡᱮ ᱠᱳᱱᱳ ᱡᱤᱱᱤᱥ ᱜᱮ ᱛᱚᱞ ᱢᱚᱴᱨᱟ ᱠᱟᱛᱮ ᱡᱩᱫᱤᱢ ᱫᱚᱦᱚ ᱠᱟᱫᱟ, ᱡᱟᱦᱟᱸ ᱛᱤᱱᱟᱹᱜ ᱥᱟᱯᱷᱟ ᱯᱷᱟᱨᱪᱟ ᱡᱤᱱᱤᱥ ᱜᱮ ᱦᱩᱭ ᱦᱚᱪᱚᱣᱟᱜ ᱥᱮ, ᱟᱭᱢᱟ ᱫᱤᱱ ᱛᱟᱦᱮᱱ ᱠᱷᱟᱱ ᱚᱱᱟ ᱨᱮ ᱫᱷᱩᱲᱤ ᱡᱚᱢᱟᱜᱼᱟ, ᱢᱟᱹᱭᱞᱟᱹ᱾ ᱮᱠᱫᱚᱢ ᱟᱹᱰᱤ ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱡᱚᱢᱟᱫᱟᱨ ᱠᱤᱥᱠᱩ ᱜᱚᱢᱠᱮ᱾ ᱡᱚᱢᱟᱫᱟᱨ ᱠᱤᱥᱠᱩ ᱜᱚᱢᱠᱮ ᱫᱚ ᱱᱟᱦᱟᱜ ᱨᱮᱱ ᱜᱤᱫᱽᱨᱟᱹ ᱠᱚᱫᱚ ᱦᱚᱭᱛᱳ ᱩᱱᱟᱹᱜ ᱵᱟᱯᱮ ᱪᱤᱱᱦᱟᱹᱣᱮ ᱛᱟᱵᱚᱱᱟ᱾ 70 ᱫᱚᱥᱚᱠ, 80 ᱫᱚᱥᱚᱠ ᱨᱮ ᱡᱟᱦᱟᱸᱭ ᱠᱚ ᱡᱟᱛᱨᱟ ᱠᱚ, ᱱᱟᱴᱚᱠ ᱠᱚ ᱧᱮᱞ ᱟᱠᱟᱫ ᱛᱟᱵᱚᱱᱟ, ᱨᱩᱯ ᱛᱟᱦᱮᱱ ᱵᱷᱳᱨ, ᱡᱟᱦᱟᱸ ᱥᱟᱱᱛᱟᱲ ᱥᱚᱢᱟᱡᱽ ᱢᱤᱫᱴᱟᱝ ᱵᱩᱞ ᱪᱟᱵᱟ ᱦᱚᱪᱚ ᱞᱮᱫ ᱠᱚᱣᱟ, ᱚᱱᱠᱟ ᱜᱮ ᱛᱟᱦᱮᱸ ᱠᱟᱱᱟ ᱞᱟᱹᱭ ᱪᱟᱞ ᱠᱟᱛᱷᱟ, ᱟᱨᱮᱡ ᱪᱟᱞ ᱫᱟᱜ᱾ ᱦᱚᱸᱜᱼᱚ ᱱᱚᱣᱟ ᱵᱟᱨᱭᱟ ᱵᱤᱠᱠᱷᱟᱛᱚ ᱱᱟᱴᱚᱠ ᱨᱤᱱ ᱱᱟᱴ্যᱠᱟᱨ ᱡᱚᱢᱟᱫᱟᱨ ᱠᱤᱥᱠᱩ, ᱟᱥᱮᱠᱟ ᱨᱤᱱᱤᱡ ᱠᱟᱹᱢᱤᱭᱟᱹ ᱮᱵᱚᱝ ᱥᱟᱦᱤᱛᱛᱚ ᱮᱠᱟᱰᱮᱢᱤ ᱮᱣᱟᱨᱰ, ᱚᱠᱟ ᱥᱟᱞ ᱛᱟᱦᱮᱸ ᱠᱟᱱᱟ? 2014 ᱥᱟᱞ ᱨᱮ ᱥᱟᱦᱤᱛᱛᱚ ᱮᱠᱟᱰᱮᱢᱤ ᱮᱣᱟᱨᱰ ᱡᱤᱛᱠᱟᱹᱨ ᱟᱠᱟᱱ ᱛᱟᱵᱚᱱᱟ᱾ ᱩᱱᱤ ᱡᱚᱢᱟᱫᱟᱨ ᱠᱤᱥᱠᱩ ᱜᱮ ᱟᱭᱟᱜ, ᱱᱩᱭ ᱫᱚ ᱥᱟᱦᱤᱛᱛᱤᱠ ᱞᱮᱠᱟ ᱯᱚᱨᱤᱪᱚᱭ ᱛᱟᱭ᱾ ᱟᱨ ᱥᱟᱹᱨᱤ ᱫᱷᱚᱨᱚᱢ ᱞᱟᱹᱲᱦᱟᱹᱭ ᱨᱮᱦᱚᱸ ᱥᱮᱫᱟᱭ ᱠᱷᱚᱱ ᱢᱮᱱᱟᱭᱟ᱾ ᱥᱮᱢᱞᱮᱫ ᱞᱟᱹᱲᱦᱟᱹᱭ ᱨᱮᱫᱚ ᱞᱟᱹᱭ ᱞᱮᱠᱷᱟᱱ ᱫᱚ ᱪᱟᱹᱠᱨᱤ ᱡᱤᱵᱚᱱ ᱯᱩᱨᱟᱹᱴᱟ ᱜᱮ᱾ ᱛᱟᱨᱯᱚᱨᱮ ᱥᱟᱱᱛᱟᱲ ᱥᱟᱦᱤᱛᱛᱚ ᱨᱮᱱᱟᱜ ᱱᱟᱴ্য ᱟᱱᱫᱳᱞᱚᱱ, ᱡᱟᱦᱟᱸ ᱠᱚ ᱞᱟᱹᱭᱫᱟ ᱫᱨᱤᱥᱥᱚ ᱠᱟᱵ্য, ᱥᱟᱦᱤᱛᱛᱚ ᱨᱮᱱᱟᱜ ᱵᱷᱟᱜᱽᱛᱮ ᱚᱱᱟ ᱫᱨᱤᱥᱥᱚ ᱠᱟᱵ্য ᱨᱤᱱᱤᱡ ᱢᱤᱫᱴᱟᱝ ᱯᱟᱭᱳᱱᱤᱭᱟᱨ ᱦᱚᱸ ᱠᱟᱱ ᱛᱟᱵᱚᱱᱟᱭ᱾ ᱩᱱᱤ ᱡᱚᱢᱟᱫᱟᱨ ᱠᱤᱥᱠᱩ ᱜᱮ ᱱᱤᱛᱚᱜ ᱵᱟᱨ ᱯᱮ ᱠᱟᱛᱷᱟᱭ ᱞᱟᱹᱭ ᱟᱸᱡᱚᱢ ᱟᱵᱚᱱᱟ᱾ ᱢᱟ ᱡᱚᱦᱟᱨ᱾ ᱥᱮᱴᱮᱨ ᱨᱮ ᱱᱤᱛ ᱦᱚᱸ ᱢᱮᱱᱟᱜ ᱠᱚ ᱥᱟᱱᱟᱢ ᱥᱟᱹᱨᱤ ᱫᱷᱚᱨᱚᱢ ᱨᱮᱱ ᱵᱚᱭᱦᱟ ᱢᱤᱥᱤ ᱠᱚ᱾ ᱛᱚᱵᱮ ᱠᱷᱟᱴᱚ ᱢᱟᱪᱷᱟ ᱛᱮᱜᱮ ᱱᱤᱛᱚᱜ ᱫᱚ ᱵᱟᱨᱭᱟ ᱯᱮᱭᱟ ᱠᱟᱛᱷᱟᱧ ᱞᱟᱹᱭ ᱛᱟᱵᱚᱱᱟ, ᱪᱮᱫᱟᱜ ᱵᱟᱝ ᱱᱚᱣᱟ ᱟᱵᱚᱣᱟᱜ ᱚᱠᱛᱚ ᱩᱱᱟᱹᱜ ᱵᱟᱹᱱᱩᱜᱼᱟ, ᱦᱚᱲ ᱦᱚᱸᱵᱚᱱ ᱥᱟᱸᱜᱮ ᱜᱮᱭᱟ, ᱢᱮᱱᱟᱜ ᱠᱚᱜᱮᱭᱟ᱾ ᱛᱚ ᱱᱚᱜᱼᱚᱭ ᱡᱮ ᱥᱟᱹᱨᱤ ᱫᱷᱚᱨᱚᱢ ᱟᱛᱮ ᱱᱩᱱᱟᱹᱜ ᱱᱟᱦᱟᱜ ᱫᱚᱵᱚᱱ ᱛᱟᱣᱟᱜ ᱛᱟᱨᱠᱚᱜ ᱠᱟᱱᱟ, ᱪᱤᱠᱟᱹᱛᱮ ᱥᱟᱹᱨᱤ ᱫᱷᱚᱨᱚᱢ ᱠᱳᱰ ᱵᱚᱱ ᱧᱟᱢᱟ? ᱱᱤᱛᱚᱜ ᱫᱚ ᱵᱟᱹᱭ ᱵᱟᱹᱭ ᱛᱮᱵᱚᱱ ᱮᱵᱷᱮᱱ ᱟᱠᱟᱱᱟ, ᱢᱮᱱᱠᱷᱟᱱ ᱩᱱᱫᱤᱱ ᱫᱚ ᱵᱟᱝᱵᱚᱱ ᱮᱵᱷᱮᱱ ᱫᱟᱲᱮ ᱠᱟᱣᱫᱟ᱾ ᱡᱟᱭᱦᱳᱠ, ᱟᱹᱰᱤ ᱵᱷᱟᱜᱮ ᱠᱟᱹᱢᱤ ᱦᱚᱨᱟ ᱵᱚᱱ ᱥᱟᱵ ᱟᱠᱟᱫᱟ᱾ ᱟᱫᱚ ᱱᱚᱜᱼᱚᱭ ᱥᱟᱹᱨᱤ ᱫᱷᱚᱨᱚᱢ, ᱛᱚ ᱱᱚᱣᱟ ᱫᱷᱚᱨᱚᱢ ᱫᱚ ᱚᱠᱟ ᱞᱮᱠᱟᱨᱮ ᱦᱮᱡ ᱮᱱᱟ, ᱪᱤᱠᱟᱹᱛᱮ ᱦᱮᱡ ᱮᱱᱟ, ᱚᱱᱟ ᱠᱚᱫᱚ ᱱᱤᱛᱚᱜ ᱫᱚ ᱵᱟᱵᱚᱱ ᱞᱟᱹᱭᱟ, ᱚᱱᱟ ᱚᱠᱛᱚ ᱵᱟᱹᱱᱩᱜᱼᱟ᱾ ᱛᱚᱵᱮ ᱡᱮᱴᱩᱠᱩ ᱵᱟᱰᱟᱭᱚᱜ ᱠᱟᱱᱟ ᱥᱮᱫᱟᱭ ᱦᱟᱯᱲᱟᱢ ᱠᱚᱣᱟᱜ ᱠᱟᱛᱷᱟ ᱠᱷᱚᱱ ᱥᱮ ᱥᱮᱫᱟᱭ ᱨᱮ ᱡᱟᱦᱟᱸ ᱢᱤᱫ ᱵᱟᱨ ᱯᱩᱛᱷᱤ ᱠᱚᱠᱚ ᱚᱞ ᱵᱟᱲᱟ ᱦᱚᱴᱚ ᱞᱮᱫᱟ ᱩᱱᱠᱩ ᱴᱷᱮᱱ ᱠᱷᱚᱱ, ᱵᱟᱝᱢᱟ ᱥᱮᱫᱟᱭ ᱦᱟᱯᱲᱟᱢ ᱠᱚᱫᱚ ᱫᱷᱚᱨᱚᱢ ᱫᱚ ᱵᱟᱠᱚ ᱯᱟᱸᱡᱟ ᱟᱠᱟᱫᱟ᱾ ᱟᱵᱚ ᱦᱚᱭᱛᱳ ᱵᱷᱩᱞ ᱵᱚᱱ ᱵᱟᱠᱷᱟ ᱤᱫᱤ ᱠᱟᱫᱟ ᱡᱮ ᱩᱭᱦᱟᱹᱨ ᱠᱟᱛᱮ ᱦᱚᱴᱟᱛ ᱫᱷᱚᱨᱚᱢ ᱠᱚ ᱯᱟᱸᱡᱟ ᱞᱮᱫᱟ, ᱚᱱᱠᱟ ᱫᱚ ᱵᱟᱝ᱾ ᱡᱮᱴᱩᱠᱩᱧ ᱦᱟᱹᱛᱲᱟᱹᱣ ᱧᱟᱢ ᱠᱟᱹᱫᱟᱹᱧ, ᱥᱮᱫᱟᱭ ᱦᱟᱯᱲᱟᱢ ᱠᱚᱫᱚ ᱞᱟᱠᱪᱟᱨ ᱠᱚ ᱯᱟᱸᱡᱟ ᱞᱮᱫᱟ, ᱥᱮᱨᱣᱟ ᱠᱚ ᱯᱟᱸᱡᱟ ᱞᱮᱫᱟ, ᱚᱠᱟ ᱞᱮᱠᱟᱨᱮ ᱟᱠᱚᱣᱟᱜ ᱥᱟᱢᱟᱡᱤᱠ ᱠᱟᱹᱢᱤ ᱠᱚ, ᱢᱟᱱᱮ ᱠᱚ ᱠᱟᱹᱢᱤ ᱛᱟᱠᱚ ᱫᱚ, ᱚᱱᱟ ᱪᱮᱫᱟᱜ ᱫᱚᱨᱠᱟᱨ ᱦᱩᱭ ᱞᱮᱱᱟ? ᱵᱟᱝᱢᱟ ᱡᱮ ᱡᱚᱠᱷᱚᱱ ᱢᱟᱹᱱᱢᱤ ᱠᱚ ᱵᱟᱲᱦᱟᱣ ᱮᱱᱟ, ᱱᱚᱣᱟ ᱫᱷᱟᱹᱨᱛᱤ ᱯᱩᱨᱤ ᱨᱮᱠᱚ ᱯᱮᱨᱮᱡ ᱠᱮᱫᱟ, ᱥᱮᱫᱟᱭ ᱢᱟᱹᱱᱢᱤ, ᱱᱤᱛ ᱠᱚ ᱫᱚ ᱵᱟᱝ᱾ ᱛᱚ ᱱᱩᱠᱩ ᱞᱤᱴᱟᱹ ᱡᱟᱦᱟᱸᱭ ᱞᱟᱹᱭ ᱦᱚᱴᱚ ᱞᱮᱫ ᱫᱚᱭ, ᱡᱟᱦᱟᱸ ᱠᱟᱨᱚᱱ ᱛᱮᱜᱮ ᱱᱩᱠᱩ ᱫᱚ ᱚᱱᱟ ᱡᱷᱚᱛᱚ ᱠᱚ ᱦᱤᱲᱤᱧ ᱪᱟᱵᱟ ᱠᱮᱫ ᱛᱮ ᱡᱷᱚᱛᱚ ᱟᱫᱚ ᱠᱚ ᱩᱱᱤᱭᱟᱜ ᱠᱟᱛᱷᱟ ᱫᱚᱠᱚ ᱵᱟᱹᱛᱤᱞ ᱠᱮᱫᱟ᱾ ᱢᱮᱱᱫᱚ ᱟᱠᱚ ᱤᱪᱪᱷᱟᱹ ᱢᱚᱛᱚ ᱠᱚ ᱛᱟᱲᱟᱢ ᱠᱮᱫᱟ᱾ ᱡᱟᱦᱟᱸ ᱵᱟᱪᱚᱠ ᱠᱚ ᱞᱟᱹᱭ ᱞᱮᱫᱟ, ᱚᱱᱟ ᱵᱟᱪᱚᱠ ᱵᱟᱠᱚ ᱫᱚᱦᱚ ᱫᱟᱲᱮᱭᱟᱫᱟ᱾ ᱥᱟᱢᱟᱡᱤᱠ ᱡᱟᱦᱟᱸ ᱠᱟᱹᱢᱤ, ᱢᱚᱨᱱᱟ ᱜᱚᱨᱱᱟ, ᱡᱟᱱᱟᱢ ᱠᱷᱚᱱ ᱮᱦᱚᱵ ᱠᱟᱛᱮ ᱪᱷᱩᱛ ᱪᱷᱟᱹᱴᱭᱟᱹᱨ ᱡᱟᱦᱟᱸ ᱠᱚ, ᱚᱱᱟ ᱠᱚᱫᱚ ᱤᱱᱠᱟᱹ ᱜᱮ ᱛᱟᱦᱮᱸᱭᱮᱱᱟ᱾ ᱯᱷᱚᱞᱮ ᱪᱤᱠᱟᱹᱭᱮᱱᱟ? ᱩᱱᱠᱩ ᱢᱟᱹᱱᱢᱤ ᱚᱱᱟ ᱚᱠᱛᱚ ᱨᱮ ᱞᱟᱹᱭ ᱞᱮᱠᱷᱟᱱ ᱫᱚ ᱡᱟᱱᱣᱟᱨ ᱞᱮᱠᱟᱭᱮᱱᱟ ᱠᱚ᱾ ᱛᱚ ᱱᱚᱜᱼᱚᱭ ᱡᱮ ᱢᱤᱫᱴᱟᱝ ᱡᱟᱱᱣᱟᱨ ᱡᱤᱵᱚᱱ ᱡᱚᱠᱷᱚᱱ ᱦᱮᱡ ᱟᱫ ᱠᱚᱣᱟ, ᱛᱚ ᱱᱩᱠᱩ ᱦᱟᱹᱱᱤ ᱪᱮᱛᱟᱱ ᱨᱤᱱᱤᱡ ᱞᱤᱴᱟᱹ, ᱩᱱᱤ ᱫᱚ ᱠᱤᱱᱛᱩ ᱵᱟᱭ ᱠᱷᱚᱢᱟ᱾ ᱮᱢᱚᱱ ᱢᱤᱫᱴᱟᱝ ᱫᱩᱠ ᱵᱤᱯᱚᱫ ᱨᱮᱠᱚ ᱧᱩᱨ ᱮᱱ ᱫᱚ, ᱩᱱᱫᱚ ᱩᱱᱠᱩ ᱫᱚ ᱪᱤᱠᱟᱹ ᱛᱮᱠᱚ ᱵᱟᱧᱪᱟᱜᱼᱟ, ᱚᱱᱟ ᱰᱟᱦᱟᱨ ᱠᱚ ᱯᱟᱸᱡᱟ ᱠᱮᱫᱟ᱾ ᱪᱮᱫᱟᱜ ᱵᱚᱱ ᱱᱚᱝᱠᱟᱭᱮᱱᱟ? ᱥᱮᱫᱟᱭ ᱫᱚ ᱚᱱᱠᱟ ᱵᱟᱝ ᱛᱟᱦᱮᱸ ᱠᱟᱱᱟ᱾ ᱛᱚ ᱚᱱᱮ ᱚᱱᱟ ᱪᱤᱠᱟᱹ ᱛᱮᱠᱚ ᱜᱚᱴᱟᱭᱟ ᱟᱠᱚᱣᱟᱜ ᱞᱟᱭᱼᱞᱟᱠᱪᱟᱨ, ᱥᱮᱨᱣᱟ, ᱟᱹᱨᱤᱪᱟᱹᱞᱤ, ᱢᱟᱱᱮ ᱥᱟᱢᱟᱡᱤᱠ ᱠᱟᱹᱢᱤ ᱠᱚ, ᱚᱱᱟ ᱠᱟᱹᱢᱤ ᱠᱚᱜᱮ ᱯᱟᱸᱡᱟ ᱞᱟᱹᱜᱤᱫ ᱛᱮᱜᱮ ᱱᱩᱠᱩ ᱫᱚ ᱵᱤᱵᱷᱤᱱᱱᱚ ᱫᱟᱨᱮ ᱵᱩᱴᱟᱹ ᱴᱷᱮᱱ, ᱚᱨᱛᱷᱟᱛ ᱵᱚᱸᱜᱟ ᱫᱟᱨᱮ ᱴᱷᱮᱱ, ᱟᱛᱱᱟᱜ ᱫᱟᱨᱮ ᱵᱩᱴᱟᱹ, ᱚᱠᱟ ᱥᱚᱢᱚᱭ ᱫᱚ ᱛᱮᱨᱮᱞ ᱵᱩᱴᱟᱹ, ᱦᱮᱸ, ᱯᱮᱴᱮᱨ ᱵᱟᱲᱮ ᱵᱩᱴᱟᱹ, ᱠᱷᱚᱫᱮ ᱢᱟᱛᱠᱚᱢ, ᱥᱟᱹᱨᱤ ᱥᱟᱨᱡᱚᱢ, ᱟᱨᱦᱚᱸ ᱦᱚᱭᱛᱳ ᱠᱚ ᱫᱩᱲᱩᱵ ᱞᱮᱱ ᱜᱮᱭᱟ᱾ ᱱᱤᱭᱟᱹ ᱠᱚᱭᱮᱠᱴᱤ ᱜᱮᱵᱚᱱ ᱧᱟᱢᱮᱫ ᱠᱟᱱᱟ᱾ ᱛᱚ ᱦᱚᱸᱜᱼᱚ ᱱᱚᱣᱟ ᱠᱚᱨᱮ ᱫᱩᱲᱩᱵ ᱠᱟᱛᱮ ᱢᱤᱫ ᱥᱚᱢᱚᱭ ᱠᱚ ᱜᱚᱴᱟ ᱧᱟᱢ ᱞᱮᱫᱟ, ᱟᱠᱚᱣᱟᱜ ᱪᱷᱩᱛ ᱪᱷᱟᱹᱴᱭᱟᱹᱨ ᱡᱷᱚᱛᱚ ᱜᱟᱞᱢᱟᱨᱟᱣ ᱢᱤᱫ ᱞᱮᱱ ᱛᱟᱠᱚᱣᱟ ᱡᱮ ᱥᱮᱫᱟᱭᱟᱜ ᱟᱨᱦᱚᱸ ᱨᱩᱣᱟᱹᱲ ᱦᱩᱭᱩᱜ ᱛᱟᱵᱚᱱᱟ᱾ ᱢᱤᱫ ᱞᱮᱱᱟ ᱠᱚ, ᱦᱤᱴᱟᱹᱝ ᱡᱷᱟᱲᱟᱝ ᱠᱷᱚᱱ ᱠᱚ ᱢᱤᱫ ᱞᱮᱫ ᱠᱷᱟᱹᱛᱤᱨ ᱜᱮ ᱚᱱᱮ ᱚᱱᱟ ᱠᱷᱚᱱ ᱜᱮ ᱟᱠᱚᱣᱟᱜ ᱩᱱ ᱨᱮᱜᱮ ᱩᱱᱠᱩ ᱫᱚ ᱛᱟᱦᱚᱞᱮ ᱚᱱᱟ ᱵᱟᱧᱪᱟᱣ ᱫᱚᱦᱚᱭ ᱞᱟᱹᱜᱤᱫ ᱫᱚ ᱪᱮᱫ ᱵᱚᱱ ᱪᱤᱠᱟᱹᱭᱟ? ᱛᱟᱦᱚᱞᱮ ᱩᱱᱨᱮ ᱫᱷᱚᱨᱚᱢ ᱨᱮᱱᱟᱜ ᱠᱟᱛᱷᱟ ᱠᱚ ᱩᱭᱦᱟᱹᱨ ᱞᱮᱫᱟ᱾ ᱛᱟᱦᱚᱞᱮ ᱪᱮᱫ ᱛᱮᱵᱚᱱ ᱫᱷᱚᱨᱚᱢᱚᱜᱼᱟ? ᱡᱟᱦᱟᱸ ᱟᱵᱚᱣᱟᱜ ᱥᱟᱹᱨᱤ, ᱚᱱᱟᱜᱮ ᱟᱵᱚ ᱫᱚ ᱥᱟᱹᱨᱤ ᱫᱷᱚᱨᱚᱢ ᱛᱮᱵᱚᱱ ᱫᱷᱚᱨᱚᱢᱚᱜᱼᱟ᱾ ᱱᱚᱜᱼᱚ ᱱᱚᱣᱟ ᱜᱮ ᱢᱩᱞ ᱠᱟᱛᱷᱟ ᱚᱱᱛᱚᱛᱚ ᱤᱧ ᱴᱷᱮᱱ ᱫᱚᱧ ᱦᱟᱹᱛᱲᱟᱹᱣ ᱧᱟᱢ ᱠᱟᱫᱟ᱾ ᱮᱠᱷᱚᱱᱳ ᱟᱹᱣᱨᱤᱧ ᱧᱟᱢᱟ ᱟᱨ ᱮᱴᱟᱜ ᱞᱮᱠᱟᱱᱟᱜ ᱠᱟᱛᱷᱟ ᱠᱚᱫᱚ᱾ ᱡᱟᱦᱟᱸ ᱠᱚ ᱠᱟᱛᱷᱟ ᱦᱩᱭᱩᱜ ᱠᱟᱱᱟ, ᱚᱱᱟ ᱫᱚ ᱢᱟᱱᱮ ᱮᱠᱵᱟᱨᱮ ᱥᱚᱡᱷᱮ ᱥᱟᱺᱦᱤᱡ᱾ ᱛᱚ ᱱᱚᱜᱼᱚᱭ ᱚᱱᱟ ᱞᱟᱭᱼᱞᱟᱠᱪᱟᱨ ᱯᱟᱸᱡᱟ ᱯᱟᱸᱡᱟ ᱛᱮᱜᱮ ᱫᱷᱚᱨᱚᱢ ᱠᱟᱛᱷᱟ ᱠᱚ ᱧᱟᱢ ᱞᱮᱫᱟ, ᱢᱤᱫ ᱴᱷᱮᱱ ᱠᱚ ᱜᱚᱴᱟ ᱫᱟᱲᱮᱭᱟᱜ ᱛᱟᱦᱮᱸᱫ᱾ ᱢᱮᱱᱠᱷᱟᱱ ᱱᱚᱜᱼᱚᱭ ᱱᱤᱛᱚᱜᱟᱜ ᱠᱟᱛᱷᱟ, ᱟᱵᱚ ᱫᱚ ᱠᱤᱱᱛᱩ ᱵᱟᱵᱚᱱ ᱢᱤᱫ ᱫᱟᱲᱮ ᱠᱟᱣᱫᱟ ᱱᱤᱛ ᱦᱚᱸ᱾ ᱟᱹᱰᱤ ᱠᱤᱪᱷᱩ ᱡᱤᱱᱤᱥ ᱛᱮ ᱵᱷᱮᱜᱟᱨ ᱵᱷᱮᱜᱟᱨ ᱜᱮᱭᱟ ᱵᱚᱱ᱾ ᱮᱱᱟᱱ ᱨᱮᱦᱚᱸ ᱵᱚᱠᱛᱟ ᱠᱚ ᱞᱟᱹᱭ ᱠᱟᱫ ᱛᱟᱵᱚᱱᱟ, ᱟᱵᱚ ᱫᱚ ᱫᱮᱥ ᱜᱩᱱ ᱵᱷᱮᱥ ᱦᱮᱱᱟᱜ ᱵᱚᱱᱟ, ᱦᱮᱸ, ᱨᱟᱡᱟ ᱜᱩᱱ ᱯᱨᱚᱡᱟ ᱠᱟᱱᱟ ᱵᱚᱱ, ᱦᱮᱸ, ᱢᱤᱫᱴᱟᱝ ᱟᱛᱳ ᱠᱷᱚᱱ ᱟᱨ ᱢᱤᱫᱴᱟᱝ ᱟᱵᱚ ᱥᱮᱨᱣᱟ ᱵᱟᱝ ᱢᱤᱫᱚᱜ ᱠᱟᱱᱟ᱾ ᱠᱤᱱᱛᱩ ᱵᱟᱝ ᱢᱤᱫ ᱨᱮᱱᱟᱜ ᱠᱟᱛᱷᱟ ᱫᱚ ᱵᱟᱝ ᱠᱟᱱᱟ, ᱵᱟᱵᱚᱱ ᱵᱟᱛᱟᱣ ᱮᱫᱟ᱾ ᱤᱱᱟᱹ ᱛᱮᱠᱚ ᱞᱟᱹᱭ ᱠᱟᱫᱟ, ᱠᱚᱨᱢᱚ ᱜᱮ ᱫᱷᱚᱨᱢᱚ, ᱞᱟᱭᱼᱞᱟᱠᱪᱟᱨ ᱜᱮ ᱛᱟᱢ ᱫᱷᱚᱨᱢᱚ᱾ ᱟᱢᱟᱜ ᱥᱮᱨᱣᱟ ᱵᱟᱧᱪᱟᱣ ᱵᱟᱢ ᱫᱚᱦᱚ ᱫᱟᱲᱮᱭᱟᱜ ᱠᱷᱟᱱ ᱫᱷᱚᱨᱢᱚ ᱦᱚᱸ ᱵᱟᱢ ᱵᱟᱧᱪᱟᱣ ᱫᱟᱲᱮᱭᱟᱜᱼᱟ᱾ ᱛᱚ ᱦᱚᱸᱜᱼᱚᱭ ᱱᱚᱣᱟ ᱦᱩᱭᱩᱜ ᱠᱟᱱᱟ ᱢᱩᱞ ᱠᱟᱛᱷᱟ᱾ ᱟᱨ ᱠᱟᱹᱢᱤ, ᱚᱱᱟ ᱠᱟᱹᱢᱤ ᱟᱵᱚ ᱢᱤᱫᱴᱮᱱ ᱫᱷᱚᱨᱚᱢ ᱨᱮᱱᱟᱜ ᱠᱟᱹᱢᱤ ᱵᱟᱢ ᱡᱩᱫᱤ ᱵᱟᱧᱪᱟᱣ ᱤᱫᱤᱭᱟ, ᱛᱟᱦᱚᱞᱮ ᱚᱱᱟ ᱫᱷᱚᱨᱚᱢ ᱫᱚ ᱵᱟᱭ ᱛᱟᱦᱮᱸ ᱫᱟᱲᱮᱭᱟᱜᱼᱟ, ᱯᱷᱩᱭᱞᱩᱜ ᱜᱮᱭᱟ᱾ ᱤᱱᱟᱹ ᱛᱮᱜᱮ ᱟᱵᱚ ᱫᱚ ᱚᱱᱟ ᱞᱟᱹᱭ ᱟᱠᱟᱫ ᱵᱚᱱᱟ ᱠᱚ, ᱠᱚᱨᱢᱚ ᱜᱮ ᱫᱷᱚᱨᱢᱚ ᱛᱟᱵᱮ᱾ ᱡᱷᱚᱛᱚ ᱞᱮᱠᱟᱱᱟᱜ ᱠᱚᱨᱢᱚ ᱜᱮ ᱧᱮᱞᱚᱜᱼᱟ ᱟᱵᱚ ᱫᱚ ᱫᱷᱚᱨᱚᱢ ᱨᱮᱱᱟᱜ ᱠᱟᱹᱢᱤ ᱟᱨ ᱥᱟᱹᱨᱤ ᱨᱮᱱᱟᱜ ᱠᱟᱹᱢᱤ, ᱚᱱᱟ ᱟᱵᱚ ᱛᱟᱞᱟ ᱨᱮᱫᱚ ᱠᱳᱱᱳ ᱮᱲᱮ ᱠᱟᱹᱢᱤ ᱫᱚ ᱵᱟᱹᱱᱩᱜᱼᱟ᱾ ᱟᱹᱰᱤ ᱟᱹᱰᱤ ᱥᱟᱨᱦᱟᱣ ᱡᱚᱢᱟᱫᱟᱨ ᱠᱤᱥᱠᱩ ᱜᱚᱢᱠᱮ᱾ ᱱᱚᱰᱮ ᱫᱚ ᱨᱤᱥᱟᱨᱪ ᱠᱟᱛᱮ ᱪᱮᱫ ᱛᱷᱟᱭ ᱧᱟᱢᱚᱜ ᱠᱟᱱᱟ? ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱦᱩᱭᱩᱜ ᱡᱟᱹᱨᱩᱲᱟ᱾ ᱥᱟᱹᱨᱤ ᱥᱟᱨᱡᱚᱢ ᱠᱟᱱᱟ ᱚᱱᱟ ᱫᱚ, ᱡᱚᱢ ᱫᱚ ᱵᱟᱝ, ᱡᱚᱝ᱾ ᱥᱟᱹᱨᱤ ᱥᱟᱨᱡᱚᱢ᱾ ᱱᱤᱭᱟᱹ ᱡᱚᱦᱟᱨ ᱥᱚᱵᱫᱚ ᱨᱮ ᱨᱤᱥᱟᱨᱪ ᱦᱩᱭ ᱠᱟᱱᱟ᱾ ᱱᱤᱭᱟᱹ ᱡᱚᱦᱟᱨ ᱫᱚ ᱤᱝᱨᱮᱡᱤ ᱛᱮ ᱦᱟᱭ ᱢᱮᱱ ᱞᱮᱠᱟ ᱟᱨ ᱦᱤᱱᱫᱤ ᱛᱮ ᱵᱚᱞᱮ ᱠᱤ ᱱᱚᱢᱚᱥᱛᱮ ᱢᱮᱱ ᱞᱮᱠᱟ ᱢᱤᱫᱴᱮᱡ ᱚᱵᱷᱤᱵᱟᱫᱚᱱ ᱥᱚᱵᱫᱚ ᱫᱚ ᱵᱟᱝ ᱠᱟᱱᱟ᱾ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱦᱚᱲ ᱵᱚ ᱧᱟᱯᱟᱢ ᱞᱮᱱᱠᱷᱟᱱ ᱦᱚᱸ ᱟᱵᱚ ᱡᱚᱦᱟᱨ ᱵᱚ ᱢᱮᱱᱟ᱾ ᱞᱮᱠᱤᱱ ᱟᱵᱚᱣᱟᱜ ᱵᱚᱝᱥᱚ ᱫᱚ ᱵᱚᱸᱜᱟ ᱤᱛᱟᱹ ᱠᱟᱱᱛᱮ ᱟᱵᱚᱣᱟᱜ ᱦᱟᱨᱮᱠ ᱦᱚᱲᱢᱚ ᱫᱚ ᱵᱚᱸᱜᱟ ᱵᱟᱨᱟᱵᱟᱹᱨᱤ᱾ ᱚᱱᱟ ᱤᱭᱟᱹᱛᱮ ᱡᱚᱛᱚ ᱦᱚᱲ ᱵᱚ ᱡᱚᱦᱟᱨ ᱠᱚᱣᱟ᱾ ᱟᱨ ᱟᱵᱚᱣᱟᱜ ᱢᱚᱦᱚᱛᱛᱚᱯᱩᱨᱱᱚ ᱠᱟᱛᱷᱟ ᱱᱚᱰᱮ ᱢᱤᱫᱴᱟᱝ ᱟᱹᱰᱤ ᱮᱠᱡᱟᱢᱯᱚᱞ ᱤᱧ ᱮᱢᱟ᱾ ᱥᱟᱹᱨᱤ ᱥᱟᱨᱡᱚᱢ ᱵᱚ ᱢᱮᱱᱟ ᱟᱵᱚᱣᱟᱜ ᱡᱚᱢᱥᱤᱢ ᱵᱤᱱᱛᱤ ᱚᱱᱩᱥᱟᱨ ᱛᱮ ᱭᱟ ᱟᱵᱚᱣᱟᱜ ᱢᱟᱹᱡᱷᱤ ᱛᱷᱟᱱ ᱨᱮᱫᱚ᱾ Welcome back to Santhali Thought. ᱱᱚᱛᱮ ᱫᱚ ᱪᱮᱫ ᱞᱮᱠᱟ? ᱞᱮᱠᱤᱱ ᱟᱞᱮ ᱥᱮᱫ ᱫᱚ ᱥᱟᱨᱡᱚᱢ ᱵᱩᱴᱟᱹ, ᱥᱟᱨᱡᱚᱢ ᱫᱟᱨᱮ ᱨᱮᱭᱟᱜ ᱜᱮ ᱚᱸᱰᱮ ᱫᱚ ᱢᱟᱹᱡᱷᱤ ᱛᱷᱟᱱ ᱨᱮᱫᱚ ᱠᱚ ᱵᱤᱫᱟ᱾ ᱚᱸᱰᱮ ᱫᱚ ᱠᱟᱨᱟᱢ ᱨᱮᱭᱟᱜ ᱫᱚ ᱵᱟᱝ, ᱩᱞ ᱨᱮᱭᱟᱜ ᱫᱚ ᱵᱟᱝ, ᱥᱤᱨᱤᱯ ᱥᱟᱨᱡᱚᱢ ᱨᱮᱭᱟᱜ ᱜᱮ᱾ ᱱᱤᱛᱚᱜ ᱛᱷᱟᱭ ᱧᱟᱢᱚᱜ ᱠᱟᱱᱟ ᱵᱚᱞᱮ ᱠᱤ ᱴᱷᱟᱹᱠᱩᱨ ᱜᱮ ᱥᱟᱹᱨᱤ ᱥᱟᱨᱡᱚᱢ᱾ ᱚᱸᱰᱮ ᱫᱚ ᱨᱤᱥᱟᱨᱪ ᱠᱟᱛᱮ ᱪᱮᱫ ᱛᱷᱟᱭ ᱧᱟᱢᱚᱜ ᱠᱟᱱᱟ? ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱦᱩᱭᱩᱜ ᱡᱟᱹᱨᱩᱲᱟ᱾ ᱥᱟᱹᱨᱤ ᱥᱟᱨᱡᱚᱢ ᱠᱟᱱᱟ ᱚᱱᱟ ᱫᱚ, ᱡᱚᱢ ᱫᱚ ᱵᱟᱝ, ᱡᱚᱝ᱾ ᱥᱟᱹᱨᱤ ᱥᱟᱨᱡᱚᱢ, ᱴᱷᱟᱹᱠᱩᱨ ᱜᱮ ᱥᱟᱹᱨᱤ ᱥᱟᱨᱡᱚᱢ᱾ ᱴᱷᱟᱹᱠᱩᱨ ᱜᱮ ᱚᱠᱟᱴᱟᱜ ᱫᱚ ᱴᱷᱟᱹᱠᱩᱨ ᱵᱟᱵᱟᱣᱟᱜ ᱥᱟᱨᱡᱚᱢ ᱫᱟᱨᱮ ᱨᱮ ᱵᱟᱥ ᱢᱮᱱᱟᱜᱼᱟ᱾ ᱱᱤᱛᱚᱜ ᱨᱤᱥᱟᱨᱪ ᱠᱟᱛᱮ ᱱᱤᱭᱟᱹ ᱛᱷᱟᱭ ᱧᱟᱢᱚᱜ ᱠᱟᱱᱟ ᱵᱚᱞᱮ ᱠᱤ ᱴᱷᱟᱹᱠᱩᱨ ᱜᱮ ᱥᱟᱹᱨᱤ ᱥᱟᱨᱡᱚᱢ, ᱵᱚᱞᱮ ᱴᱷᱟᱹᱠᱩᱨ ᱠᱷᱚᱱ ᱞᱟᱹᱴᱩ ᱥᱚᱠᱛᱤ ᱵᱟᱹᱱᱩᱜᱼᱟ᱾ ᱩᱱᱤ ᱜᱮ ᱥᱟᱨ ᱢᱟ ᱥᱟᱹᱜᱩᱱ ᱢᱟᱭ᱾ ᱟᱨ ᱥᱟᱹᱨᱤ ᱥᱚᱵᱫᱚ ᱠᱷᱚᱱ ᱜᱮ ᱥᱟᱨᱚᱜᱼᱟ ᱟᱨ ᱥᱟᱹᱜᱩᱱᱚᱜᱼᱟ, ᱚᱸᱰᱮ ᱠᱷᱚᱱ ᱜᱮ ᱩᱰᱩᱝ ᱠᱟᱱᱟ᱾ ᱚᱱᱟ ᱤᱭᱟᱹᱛᱮ ᱟᱵᱚ ᱥᱟᱹᱨᱤ ᱥᱟᱨᱡᱚᱢ ᱵᱚ ᱢᱮᱱᱮᱫ ᱠᱟᱱ, ᱡᱚᱢ ᱫᱚ ᱵᱟᱝ, ᱥᱟᱹᱨᱤ ᱥᱟᱨᱡᱚᱢ ᱠᱟᱱᱟ ᱚᱱᱟ ᱫᱚ᱾ ᱡᱮᱭᱥᱮ ᱮᱠᱡᱟᱢᱯᱚᱞ ᱤᱧ ᱮᱢᱟ, ᱡᱟᱦᱟᱸᱭᱴᱟᱜ ᱟᱵᱚ ᱯᱩᱡᱟᱹᱭᱮᱫᱟ ᱫᱚ ᱟᱢ ᱞᱟᱹᱜᱤᱫ, ᱩᱱᱤ ᱪᱟᱸᱫᱚ ᱞᱟᱹᱜᱤᱫ ᱫᱚ ᱵᱟᱝ, ᱴᱷᱟᱹᱠᱩᱨ ᱞᱟᱹᱜᱤᱫ ᱫᱚ ᱵᱟᱝ, ᱟᱢ ᱞᱟᱹᱜᱤᱫ ᱮᱢ ᱯᱩᱡᱟᱹᱭᱮᱫᱟ᱾ ᱚᱱᱟ ᱤᱭᱟᱹᱛᱮ ᱡᱮᱭᱥᱮ ᱟᱵᱚ ᱵᱚ ᱢᱮᱱᱟ, ᱫᱟᱜ ᱞᱩ ᱡᱚᱝ ᱢᱮ᱾ ᱡᱟᱦᱟᱸᱭᱤᱧ ᱢᱮᱛᱟᱣᱟᱭᱟ, ᱵᱟᱹᱵᱩ, ᱟᱢ ᱵᱚᱞᱮ ᱟᱢ ᱫᱟᱜ ᱞᱩ ᱡᱚᱝ ᱢᱮ, ᱟᱢ ᱠᱤᱪᱨᱤᱡ ᱦᱚᱨᱚᱜ ᱡᱚᱝ ᱢᱮ, ᱟᱢ ᱠᱤᱛᱟᱹᱵ ᱠᱤᱨᱤᱧ ᱡᱚᱝ ᱢᱮ, ᱭᱟᱱᱤ ᱦᱤᱢᱥᱮᱞᱯᱷ, ᱟᱢ ᱛᱮ ᱠᱟᱹᱢᱤ ᱢᱮ, ᱟᱢ ᱞᱟᱹᱜᱤᱫ ᱠᱟᱹᱢᱤ ᱢᱮ᱾ ᱟᱢ ᱯᱩᱡᱟᱹᱭᱮᱫᱟ ᱦᱚᱸ ᱟᱢᱨᱮᱱ ᱥᱚᱢᱟᱡᱽ ᱞᱟᱹᱜᱤᱫ, ᱟᱢ ᱞᱟᱹᱜᱤᱫ ᱮᱢ ᱠᱟᱹᱢᱤᱭᱮᱫᱟ᱾ ᱩᱱᱤ ᱵᱚᱸᱜᱟ ᱫᱚ ᱵᱟᱢ ᱮᱢ ᱫᱟᱲᱮᱣᱟᱭᱟ, ᱩᱱᱤ ᱢᱟ ᱠᱷᱟᱹᱞᱤᱢ ᱥᱩᱢᱨᱟᱹᱢᱤ ᱠᱟᱱᱟ᱾ ᱩᱱᱤ ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱡᱚᱛᱚ ᱠᱷᱚᱱ ᱥᱨᱤᱥᱴᱤ ᱨᱚᱪᱱᱟᱭᱤᱡ ᱩᱱᱤ ᱠᱟᱱᱟᱭ, ᱤᱭᱩᱱᱤᱵᱷᱟᱨᱥᱟᱞ ᱴᱨᱩᱛᱷ ᱟᱵᱚ ᱞᱟᱹᱜᱤᱫ ᱫᱚ ᱴᱷᱟᱹᱠᱩᱨ ᱵᱟᱵᱟ᱾ ᱟᱨ ᱩᱱᱤ ᱚᱱᱟ ᱫᱚ ᱱᱤᱭᱟᱹ ᱨᱤᱥᱟᱨᱪ ᱠᱟᱛᱮ ᱦᱮᱡ ᱪᱩᱠᱟᱹᱣᱟᱜ ᱥᱚᱵᱫᱚ ᱠᱟᱱᱟ, ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱠᱟᱱᱟ᱾ ᱟᱨ ᱚᱱᱟ ᱤᱭᱟᱹᱛᱮ ᱱᱤᱭᱟᱹ ᱵᱮᱣᱦᱟᱨ ᱨᱮ ᱢᱮᱱᱟᱜᱼᱟ, ᱢᱟ ᱵᱟᱹᱵᱩ, ᱟᱢ ᱛᱮ ᱫᱟᱜ ᱞᱩ ᱡᱚᱝ ᱢᱮ, ᱫᱟᱠᱟ ᱞᱩ ᱡᱚᱝ ᱢᱮ, ᱟᱡᱛᱮ ᱠᱟᱹᱢᱤ ᱡᱚᱝᱚᱜ ᱢᱟ ᱩᱱᱤ ᱫᱚ᱾ ᱴᱷᱤᱠ ᱜᱮᱭᱟ, ᱵᱟᱠᱷᱟᱡ ᱟᱨ ᱢᱤᱫ ᱩᱫᱟᱦᱚᱨᱚᱱ ᱢᱮᱱᱟᱜᱼᱟ, ᱵᱚᱞᱮ ᱠᱤ ᱤᱧ ᱛᱮ ᱦᱟᱸᱜ ᱤᱧ ᱞᱩ ᱡᱚᱝᱟᱜᱼᱟ, ᱤᱧ ᱛᱮ ᱦᱟᱸᱜ ᱫᱟᱜ ᱤᱧ ᱛᱟᱝ ᱡᱚᱝᱟᱜᱼᱟ, ᱭᱟᱱᱤ ᱤᱧ ᱦᱚᱸᱧ ᱥᱟᱨ ᱡᱚᱝᱟᱜ ᱢᱟ, ᱴᱷᱟᱹᱠᱩᱨ ᱴᱷᱮᱱ ᱤᱧ ᱯᱩᱡᱟᱹᱭᱟ, ᱛᱟᱠᱤ ᱟᱵᱚ ᱥᱚᱢᱟᱡᱽ ᱵᱚ ᱥᱟᱨ ᱡᱚᱝᱟᱜ ᱢᱟ, ᱥᱟᱹᱜᱩᱱ ᱡᱚᱝᱟᱜ ᱢᱟ᱾ ᱟᱨ ᱫᱚᱥᱟᱨ ᱠᱟᱛᱷᱟ, ᱱᱚᱝᱠᱟ ᱛᱮᱵᱚ ᱞᱟᱦᱟᱜᱼᱟ, ᱱᱤᱭᱟᱹ ᱡᱚᱦᱟᱨ ᱥᱚᱵᱫᱚ ᱨᱮ ᱨᱤᱥᱟᱨᱪ ᱦᱩᱭ ᱠᱟᱱᱟ᱾ ᱱᱤᱭᱟᱹ ᱡᱚᱦᱟᱨ ᱫᱚ ᱤᱝᱨᱮᱡᱤ ᱛᱮ ᱦᱟᱭ ᱢᱮᱱ ᱞᱮᱠᱟ ᱟᱨ ᱦᱤᱱᱫᱤ ᱛᱮ ᱵᱚᱞᱮ ᱠᱤ ᱱᱚᱢᱚᱥᱛᱮ ᱢᱮᱱ ᱞᱮᱠᱟ ᱢᱤᱫᱴᱮᱡ ᱚᱵᱷᱤᱵᱟᱫᱚᱱ ᱥᱚᱵᱫᱚ ᱫᱚ ᱵᱟᱝ ᱠᱟᱱᱟ᱾ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱦᱚᱲ ᱵᱚ ᱧᱟᱯᱟᱢ ᱞᱮᱱᱠᱷᱟᱱ ᱦᱚᱸ ᱟᱵᱚ ᱡᱚᱦᱟᱨ ᱵᱚ ᱢᱮᱱᱟ᱾ ᱞᱮᱠᱤᱱ ᱟᱵᱚᱣᱟᱜ ᱵᱚᱝᱥᱚ ᱫᱚ ᱵᱚᱸᱜᱟ ᱤᱛᱟᱹ ᱠᱟᱱᱛᱮ ᱟᱵᱚᱣᱟᱜ ᱦᱟᱨᱮᱠ ᱦᱚᱲᱢᱚ ᱫᱚ ᱵᱚᱸᱜᱟ ᱵᱟᱨᱟᱵᱟᱨᱤ᱾ ᱚᱱᱟ ᱤᱭᱟᱹᱛᱮ ᱡᱚᱛᱚ ᱦᱚᱲ ᱵᱚ ᱡᱚᱦᱟᱨ ᱠᱚᱣᱟ, ᱡᱚᱛᱚ ᱦᱚᱲ ᱵᱚ ᱡᱚᱦᱟᱨ ᱠᱚᱣᱟ᱾ ᱪᱮᱫᱟᱜ ᱠᱤ ᱚᱱᱟ ᱡᱚᱦᱟᱨ ᱨᱮᱭᱟᱜ ᱢᱤᱱᱤᱝ ᱠᱟᱱᱟ, ᱚᱱᱟ ᱨᱮᱭᱟᱜ ᱢᱤᱱᱤᱝ ᱱᱤᱭᱟᱹ ᱫᱩᱱᱤᱭᱟᱹ ᱨᱮ ᱯᱮᱭᱟ ᱪᱤᱡᱽ ᱛᱮ ᱵᱮᱱᱟᱣ ᱠᱟᱱᱟ, ᱵᱚᱞᱮ ᱥᱤᱨᱢᱟᱯᱩᱨᱤ, ᱢᱚᱧᱪᱯᱩᱨᱤ ᱟᱨ ᱚᱠᱟᱴᱟᱜ ᱫᱷᱟᱹᱨᱛᱤᱯᱩᱨᱤ ᱵᱚ ᱢᱮᱱᱮᱫ ᱠᱟᱱ, ᱟᱨ ᱡᱟᱦᱟᱸᱴᱟᱜ ᱪᱤᱡᱽ ᱨᱮᱭᱟᱜ ᱜᱮ ᱯᱮᱭᱟ ᱯᱷᱮᱠᱥᱚᱱ ᱢᱮᱱᱟᱜᱼᱟ᱾ ᱵᱚᱞᱮ ᱡᱚᱦᱟᱨ ᱨᱮᱭᱟᱜ ᱯᱳᱭᱞᱳ ᱥᱚᱵᱫᱚ ᱨᱮ ᱡᱚᱨᱚ ᱡᱤᱣᱤ, ᱡᱚᱨᱚ ᱡᱟᱨᱣᱟ ᱟᱨ ᱡᱤᱣᱤ, ᱵᱚᱞᱮ ᱟᱵᱚᱣᱟᱜ ᱤᱛᱟᱹ ᱫᱚ ᱫᱟᱜ ᱨᱮ ᱢᱮᱱᱟᱜᱼᱟ᱾ ᱥᱚᱝᱥᱟᱨ ᱨᱮ ᱛᱤᱱᱟᱹᱜ ᱯᱞᱟᱱᱴ ᱢᱮᱱᱟᱜᱼᱟ, ᱫᱟᱨᱮ ᱠᱚ ᱢᱮᱱᱟᱜᱼᱟ, ᱚᱱᱟ ᱠᱚ ᱡᱚᱛᱚᱣᱟᱜ ᱚᱱᱛᱤᱢ ᱨᱮ ᱯᱷᱚᱨᱢ ᱫᱚ ᱞᱤᱠᱩᱭᱤᱰ ᱯᱷᱚᱨᱢ ᱨᱮ, ᱚᱱᱟ ᱨᱮᱭᱟᱜ ᱤᱛᱟᱹ ᱫᱚ ᱞᱤᱠᱩᱭᱤᱰ ᱯᱷᱚᱨᱢ ᱨᱮ ᱢᱮᱱᱟᱜᱼᱟ᱾ ᱪᱟᱦᱮ ᱚᱱᱟ ᱫᱟᱨᱮ ᱨᱮᱭᱟᱜ ᱤᱛᱟᱹ ᱦᱩᱭᱩᱜ, ᱪᱟᱦᱮ ᱢᱟᱱᱣᱟ ᱨᱮᱭᱟᱜ ᱤᱛᱟᱹ ᱦᱩᱭᱩᱜ, ᱡᱟᱦᱟᱸ ᱛᱤᱱ ᱢᱟᱨᱟᱝ ᱡᱟᱦᱟᱱᱟᱜ ᱤᱛᱟᱹ ᱦᱩᱭᱩᱜ, ᱚᱱᱟ ᱫᱚ ᱞᱤᱠᱩᱭᱤᱰ ᱯᱷᱚᱨᱢ ᱨᱮ ᱢᱮᱱᱟᱜᱼᱟ᱾ ᱟᱨ ᱟᱵᱚᱣᱟᱜ ᱢᱟᱱᱣᱟᱣᱟᱜ ᱤᱛᱟᱹ ᱦᱚᱸ ᱞᱤᱠᱩᱭᱤᱰ ᱯᱷᱚᱨᱢ ᱨᱮ ᱢᱮᱱᱟᱜᱼᱟ᱾ ᱜᱚᱜᱚᱣᱟᱜ ᱞᱟᱡ ᱨᱮ ᱯᱮᱭᱟ ᱯᱷᱮᱠᱥᱚᱱ ᱦᱩᱭᱩᱜ ᱠᱟᱱᱟ, ᱡᱚᱨᱚ, ᱡᱟᱨᱣᱟ ᱟᱨ ᱡᱤᱣᱤ᱾ 3.5 ᱢᱟᱹᱦᱱᱟᱹ, 3 ᱢᱟᱹᱦᱱᱟᱹ ᱵᱟᱫ ᱨᱮ ᱞᱟᱡ ᱨᱮᱜᱮ ᱡᱤᱣᱤᱜ ᱠᱟᱱᱟ ᱩᱱᱤ ᱜᱤᱫᱽᱨᱟᱹ᱾ ᱯᱮᱭᱟ ᱯᱷᱮᱠᱥᱚᱱ ᱞᱟᱡ ᱨᱮᱜᱮ ᱦᱩᱭᱩᱜ ᱠᱟᱱᱟ᱾ ᱤᱱᱟᱹ ᱠᱟᱛᱮ ᱟᱨᱦᱚᱸᱭ ᱡᱟᱱᱟᱢᱚᱜ ᱠᱟᱱᱟ᱾ ᱡᱟᱱᱟᱢ ᱥᱚᱵᱫᱚ ᱦᱚᱸ ᱡᱚ ᱠᱷᱚᱡ ᱜᱮ ᱢᱮᱱᱟᱜᱼᱟ᱾ ᱢᱮᱱᱛᱮ ᱡᱟᱱᱟᱢ ᱱᱟᱭ, ᱦᱟᱨᱟᱭᱮᱱᱟᱭ, ᱟᱨᱦᱚᱸᱭ ᱨᱚᱦᱚᱲᱚᱜ ᱠᱟᱱᱟ᱾ ᱭᱟᱱᱤ ᱱᱤᱭᱟᱹ ᱫᱟᱨᱮ ᱨᱮ ᱛᱤᱱᱟᱹᱜ ᱢᱮᱱᱟᱜᱼᱟ, ᱟᱵᱚᱣᱟᱜ ᱦᱚᱸ WBC, RBC, ᱚᱱᱛᱤᱢ ᱨᱮ ᱟᱵᱚ 100 ᱵᱚᱨᱥᱚ ᱵᱚ ᱠᱩᱞᱟᱹᱜ ᱠᱟᱱᱟ, ᱫᱟ ᱛᱩᱢᱩᱞ ᱨᱟᱥᱟ, ᱟᱵᱚᱣᱟᱜ WBC, RBC productive ᱪᱷᱮᱢᱚᱛᱟ ᱨᱚᱦᱚᱲᱚᱜ ᱠᱟᱱᱟ᱾ ᱛᱚᱵ ᱟᱵᱚᱣᱟᱜ ᱟᱨᱦᱚᱸ ᱵᱚ ᱵᱚᱸᱜᱟ ᱛᱟᱞᱟᱜ ᱠᱟᱱᱟ᱾ ᱚᱱᱠᱟ ᱜᱮ ᱫᱟᱨᱮ ᱦᱚᱸ 2000 ᱵᱚᱨᱥᱚ ᱵᱟᱭ ᱴᱤᱠᱟᱹᱜᱼᱟ, 100 ᱵᱚᱨᱥᱚ, 150 ᱵᱚᱨᱥᱚ ᱟᱨᱦᱚᱸᱭ ᱩᱱᱤ ᱫᱚᱭ ᱪᱤᱠᱟᱹᱭᱮᱱᱟ? ᱟᱨᱦᱚᱸ ᱨᱚᱦᱚᱲ ᱱᱟᱭ, ᱭᱟ ᱛᱚ ᱨᱚᱪᱚᱫ ᱠᱟᱛᱮ, ᱭᱟ ᱛᱚ ᱨᱚᱦᱚᱲ ᱠᱟᱛᱮ ᱚᱱᱟ ᱟᱨᱦᱚᱸ ᱚᱱᱟ ᱤᱛᱟᱹᱜᱼᱟ᱾ ᱚᱱᱟ ᱤᱭᱟᱹᱛᱮ ᱱᱤᱭᱟᱹ ᱦᱤᱭᱩᱢᱟᱱ ᱞᱟᱭᱤᱯᱷ ᱦᱚᱸ ᱨᱤᱥᱟᱭᱠᱞᱤᱝ ᱢᱮᱱᱟᱜᱼᱟ᱾ ᱪᱮᱫ ᱞᱮᱠᱟ ᱫᱟᱨᱮ ᱨᱤᱥᱟᱭᱠᱞᱤᱝ ᱢᱮᱱᱟᱜᱼᱟ, ᱟᱵᱚᱣᱟᱜ ᱦᱚᱲᱢᱚ ᱦᱚᱸ ᱨᱤᱥᱟᱭᱠᱞᱤᱝ ᱢᱮᱱᱟᱜᱼᱟ᱾ ᱚᱱᱟ ᱨᱮᱭᱟᱜ ᱯᱨᱚᱢᱟᱬ ᱠᱟᱱᱟ ᱵᱚᱞᱮ ᱠᱤ ᱱᱤᱭᱟᱹ ᱡᱚᱦᱟᱨ ᱥᱚᱵᱫᱚ ᱫᱚ ᱟᱵᱚᱣᱟᱜ ᱡᱚᱱᱢᱚ, ᱢᱨᱤᱛᱭᱩ ᱟᱨᱦᱚᱸ ᱡᱟᱱᱟᱢ ᱨᱩᱣᱟᱹᱲᱚᱜ ᱨᱮᱭᱟᱜ ᱦᱤᱭᱩᱢᱟᱱ ᱨᱟᱭᱤᱴᱥ ᱯᱨᱤᱛᱷᱤᱵᱤ ᱞᱳᱠ ᱫᱚ ᱨᱤᱥᱟᱭᱠᱞᱤᱝ ᱴᱷᱟᱶ ᱠᱟᱱᱟ ᱱᱤᱭᱟᱹ ᱫᱚ᱾ ᱚᱱᱟ ᱤᱭᱟᱹᱛᱮ ᱱᱤᱭᱟᱹ ᱯᱮᱭᱟ ᱥᱚᱵᱫᱚ ᱫᱚ ᱵᱚᱞᱮ ᱱᱤᱭᱟᱹ ᱢᱚᱱᱛᱨᱚ ᱠᱟᱱᱟ᱾ ᱱᱤᱭᱟᱹ ᱫᱚ ᱵᱚᱞᱮ ᱟᱵᱚᱣᱟᱜ ᱥᱟᱪᱟᱭ ᱞᱟᱹᱞᱟᱹᱭ ᱠᱟᱱᱟ, ᱟᱢ ᱚᱠᱚᱭ ᱠᱟᱱᱟ ᱟᱨ ᱚᱠᱟᱨᱮ ᱢᱮᱱᱟᱢᱟ ᱢᱮᱱᱛᱮ ᱚᱱᱟ ᱨᱮᱭᱟᱜ ᱥᱟᱹᱨᱤ ᱠᱟᱛᱷᱟᱭ ᱞᱟᱹᱞᱟᱹᱭ ᱠᱟᱱᱟ᱾ ᱱᱤᱭᱟᱹ ᱯᱮᱭᱟ ᱥᱚᱵᱫᱚ ᱫᱚ, ᱱᱤᱭᱟᱹ ᱡᱚᱦᱟᱨ ᱥᱚᱵᱫᱚ ᱫᱚ ᱱᱟ ᱚᱱᱞᱤ ᱚᱵᱷᱤᱵᱟᱫᱚᱱᱟᱜ ᱠᱟᱱᱟ, ᱯᱩᱡᱟᱹ ᱞᱟᱹᱜᱤᱫ ᱢᱚᱛᱚᱡ ᱵᱟᱝ ᱠᱟᱱᱟ᱾ ᱱᱤᱭᱟᱹ ᱫᱚ ᱟᱢᱟᱜ ᱥᱟᱹᱨᱤ ᱞᱟᱹᱞᱟᱹᱭ ᱠᱟᱱᱟ, ᱟᱢ ᱚᱠᱚᱭ ᱠᱟᱱᱟ ᱟᱨ ᱟᱢ ᱪᱮᱫ ᱛᱮᱢ ᱵᱮᱱᱟᱣ ᱠᱟᱱᱟ, ᱟᱢ ᱛᱤᱥᱮᱢ ᱡᱟᱱᱟᱢᱟ, ᱛᱤᱥᱮᱢ ᱜᱩᱡᱩᱜᱼᱟ, ᱪᱮᱫ ᱮᱢ ᱪᱤᱠᱟᱹᱭᱮᱫᱟ, ᱚᱱᱟ ᱪᱤᱡᱽ ᱡᱚᱛᱚ ᱱᱤᱭᱟᱹ ᱯᱮᱱᱮ ᱥᱚᱵᱫᱚ ᱨᱮ ᱱᱤᱦᱤᱛ ᱢᱮᱱᱟᱜᱼᱟ᱾ ᱟᱨ ᱫᱚᱥᱟᱨ ᱮᱠᱡᱟᱢᱯᱚᱞ ᱠᱟᱱᱟ, ᱥᱚᱝᱥᱟᱨ ᱨᱮ ᱪᱤᱞᱤ ᱡᱟᱹᱛ ᱴᱷᱮᱱ ᱦᱚᱸ ᱱᱚᱝᱠᱟᱱ ᱪᱤᱡᱽ ᱵᱟᱹᱱᱩᱜᱼᱟ, ᱚᱠᱟᱴᱟᱜ ᱫᱚ ᱫᱟᱜ ᱛᱟᱝ ᱠᱟᱛᱮ, ᱪᱮᱫ ᱞᱮᱠᱟ ᱮᱱᱟᱱ ᱟᱞᱮ ᱫᱟᱜ ᱛᱟᱝ ᱠᱟᱛᱮ ᱠᱚ ᱥᱣᱟᱜᱚᱛ ᱠᱮᱫ ᱞᱮᱭᱟ ᱯᱮᱲᱟ ᱢᱟᱱᱚᱛᱟᱱ ᱠᱚ, ᱟᱨ ᱵᱚᱸᱜᱟ ᱴᱷᱮᱱ ᱦᱚᱸ ᱚᱱᱟ ᱫᱟᱜ ᱛᱟᱝ ᱠᱟᱛᱮ ᱜᱮ ᱟᱵᱚ ᱵᱚ ᱯᱩᱡᱟᱹ ᱯᱟᱴ ᱫᱟ᱾ ᱫᱟᱜ ᱛᱮ ᱱᱤᱭᱟᱹ ᱯᱨᱚᱢᱟᱬᱤᱛ ᱫᱟ ᱵᱚᱞᱮ ᱠᱤ ᱫᱟᱜ ᱨᱮᱭᱟᱜ ᱦᱚᱸ ᱯᱮᱭᱟ ᱯᱷᱨᱮᱠᱥᱚᱱ ᱜᱮ ᱢᱮᱱᱟᱜᱼᱟ, ᱞᱤᱠᱩᱭᱤᱰ ᱯᱷᱚᱨᱢ, ᱥᱚᱞᱤᱰ ᱯᱷᱚᱨᱢ ᱟᱨ ᱜᱮᱥ ᱯᱷᱚᱨᱢ᱾ ᱟᱨ ᱱᱤᱭᱟᱹ ᱦᱚᱲᱢᱚ ᱦᱚᱸ ᱯᱮᱭᱟ ᱯᱷᱚᱨᱢ ᱛᱮᱜᱮ ᱵᱮᱱᱟᱣ ᱠᱟᱱᱟ᱾ ᱱᱤᱭᱟᱹ ᱦᱚᱲᱢᱚ ᱨᱮ ᱦᱚᱭ ᱨᱩᱯ ᱛᱮ ᱜᱮᱥ ᱯᱷᱚᱨᱢ ᱢᱮᱱᱟᱜᱼᱟ, ᱱᱤᱭᱟᱹ ᱡᱟᱝ ᱠᱚ ᱢᱮᱱᱟᱜ ᱥᱚᱞᱤᱰ ᱯᱷᱚᱨᱢ ᱠᱟᱱᱟ, ᱴᱷᱳᱥ ᱨᱮ ᱢᱮᱱᱟᱜᱼᱟ, ᱟᱨ ᱞᱤᱠᱩᱭᱤᱰ ᱯᱷᱚᱨᱢ ᱨᱮ ᱢᱟᱭᱟᱝ ᱢᱮᱱᱟᱜᱼᱟ᱾ ᱱᱤᱭᱟᱹ ᱯᱮᱭᱟ ᱯᱷᱚᱨᱢ ᱨᱮᱜᱮ ᱦᱚᱲᱢᱚ ᱦᱚᱸ ᱢᱮᱱᱟᱜᱼᱟ᱾ ᱚᱱᱟᱛᱮ ᱫᱟᱜ ᱮ ᱛᱟᱝ ᱫᱟ ᱫᱚ ᱱᱤᱭᱟᱹ ᱟᱢᱟᱜ ᱚᱱᱟ ᱫᱟᱜ ᱥᱚᱸᱜᱮ ᱵᱟᱢ ᱫᱩᱥᱢᱟᱱᱤ ᱫᱟᱲᱮᱭᱟᱜᱼᱟ᱾ ᱫᱟᱜ ᱟᱢ ᱞᱚᱞᱚᱭᱟ, ᱡᱮ 36 ᱰᱤᱜᱽᱨᱤ ᱠᱷᱚᱱ ᱥᱮᱞᱥᱤᱭᱟᱥ ᱡᱟᱫᱟ ᱦᱩᱭᱱᱟ, ᱫᱚ ᱚᱱᱟ ᱜᱮᱥ ᱵᱮᱱᱟᱣ ᱠᱟᱛᱮ, ᱚᱱᱟ ᱪᱮᱫ ᱜᱮᱥ ᱵᱮᱱᱟᱣ ᱠᱟᱛᱮ, ᱣᱟᱥᱯ ᱵᱮᱱᱟᱣ ᱠᱟᱛᱮ ᱚᱴᱟᱝᱚᱜᱼᱟ᱾ ᱟᱨᱦᱚᱸ 0 ᱰᱤᱜᱽᱨᱤ ᱠᱷᱚᱱ ᱡᱟᱫᱟᱢ ᱫᱚᱦᱚ ᱞᱮᱠᱷᱟᱡ, ᱚᱱᱟ ᱞᱟᱛᱟᱨ ᱛᱮ ᱚᱱᱟ ᱫᱚ ᱟᱨᱦᱚᱸ ᱴᱷᱳᱥ ᱵᱮᱱᱟᱣᱱᱟ᱾ ᱱᱤᱭᱟᱹ ᱦᱚᱲᱢᱚ ᱦᱚᱸ ᱯᱮᱭᱟ ᱯᱷᱨᱮᱠᱥᱚᱱ ᱛᱮᱜᱮ ᱵᱮᱱᱟᱣ ᱠᱟᱱᱟ᱾ ᱚᱱᱟ ᱤᱭᱟᱹᱛᱮ ᱫᱟᱜ ᱧᱮᱞ ᱨᱮᱭᱟᱜ ᱢᱚᱛᱞᱚᱵ ᱠᱟᱱᱟ ᱵᱚᱞᱮ ᱠᱤ ᱫᱟᱜ ᱨᱤᱥᱟᱭᱠᱞᱤᱝᱚᱜ ᱠᱟᱱᱟ, ᱦᱚᱲ ᱦᱚᱸᱵᱚ ᱨᱤᱥᱟᱭᱠᱞᱤᱝᱚᱜ ᱠᱟᱱᱟ᱾ ᱫᱤᱠᱩ ᱫᱚᱠᱚ ᱢᱮᱱᱟ ᱠᱤ ᱩᱱᱠᱟ ᱢᱚᱣᱛ ᱦᱳ ᱜᱟᱭᱟ, ᱩᱱᱠᱟ ᱫᱮᱦᱟᱱᱛ ᱦᱳ ᱜᱟᱭᱟ, ᱟᱨ ᱟᱵᱚ ᱫᱚᱵᱚ ᱢᱮᱱᱟ ᱵᱚᱸᱜᱟ ᱛᱟᱞᱟᱭᱮᱱᱟ᱾ ᱭᱟᱱᱤ ᱵᱚᱸᱜᱟ ᱴᱷᱮᱡ ᱵᱚ ᱠᱩᱞ ᱠᱮᱫᱮᱭᱟ, ᱟᱨᱦᱚᱸ ᱨᱤᱥᱟᱭᱠᱞᱤᱝ, ᱟᱨᱦᱚᱸ ᱜᱤᱫᱽᱨᱟᱹ ᱵᱮᱱᱟᱣ ᱠᱟᱛᱮ ᱦᱤᱡᱩᱜᱼᱟ᱾ ᱚᱱᱟ ᱤᱛᱟᱹ ᱱᱤᱭᱟᱹ ᱠᱷᱚᱡ ᱥᱚᱛᱭᱚ, ᱱᱤᱭᱟᱹ ᱠᱷᱚᱡ ᱵᱤᱥᱥᱚᱵᱮᱯᱤ ᱥᱚᱛᱭᱚ ᱮᱴᱟᱜ ᱵᱟᱝ ᱦᱩᱭ ᱫᱟᱲᱮᱭᱟᱜᱼᱟ᱾ ᱱᱤᱭᱟᱹ ᱪᱤᱡᱽ ᱨᱤᱥᱟᱨᱪ ᱠᱟᱛᱮ ᱛᱷᱟ ᱧᱟᱢᱚᱜ ᱠᱟᱱᱟ᱾ ᱟᱨ ᱱᱤᱭᱟᱹ ᱥᱟᱢᱟᱱᱭᱚ ᱠᱟᱛᱷᱟ ᱵᱟᱝ ᱠᱟᱱᱟ, ᱟᱵᱚ ᱞᱟᱹᱜᱤᱫ ᱜᱚᱨᱚᱵᱽ ᱨᱮᱭᱟᱜ ᱠᱟᱛᱷᱟ ᱠᱟᱱᱟ᱾ ᱱᱤᱭᱟᱹ ᱥᱚᱵᱫᱚ ᱨᱮ ᱩᱠᱩ ᱟᱠᱟᱱ ᱵᱷᱮᱫ᱾ ᱟᱨ ᱫᱚᱥᱟᱨ ᱠᱟᱛᱷᱟ, ᱟᱵᱚ ᱯᱟᱨᱤᱥᱟᱱ ᱦᱮᱱᱟᱜ ᱵᱚᱱ, ᱟᱹᱰᱤ ᱟᱭᱢᱟ ᱠᱟᱛᱷᱟ ᱨᱮ ᱯᱟᱨᱤᱥᱟᱱ ᱦᱮᱱᱟᱜ ᱵᱚᱱ᱾ ᱢᱤᱫᱴᱮᱡ ᱩᱫᱟᱦᱚᱨᱚᱱ ᱮᱢ ᱠᱟᱛᱮ ᱤᱧ ᱥᱯᱚᱥᱴᱚᱭᱟ, ᱵᱚᱞᱮ ᱠᱤ ᱟᱵᱚ ᱵᱚᱞᱮ ᱩᱱᱟᱹᱜ ᱫᱟᱸᱫᱮᱨ, ᱩᱱᱟᱹᱜ ᱢᱟᱨᱮ, ᱩᱱᱟᱹᱜ ᱢᱚᱡᱽ ᱥᱚᱵᱷᱭᱚᱛᱟ ᱨᱮᱱ ᱦᱚᱲ ᱱᱤᱛᱚᱜ ᱫᱷᱚᱨᱚᱢ ᱠᱳᱰ ᱞᱟᱹᱜᱤᱫ ᱞᱟᱹᱲᱦᱟᱹᱭ ᱦᱩᱭᱩᱜ ᱠᱟᱱᱟ᱾ ᱟᱵᱚᱨᱮᱱ ᱦᱚᱲ ᱜᱮ ᱚᱠᱚᱭ ᱥᱟᱨᱱᱟ, ᱚᱠᱚᱭ ᱫᱚ ᱥᱚᱱᱟᱛᱚᱱ, ᱚᱠᱚᱭ ᱫᱚ ᱪᱮᱫ ᱞᱟᱹᱲᱦᱟᱹᱭ ᱦᱩᱭᱩᱜ ᱠᱟᱱᱟ᱾ ᱚᱱᱟ ᱨᱮᱫᱚ ᱪᱮᱫ ᱠᱟᱱᱟ, ᱵᱳᱭᱜᱟᱱᱤᱠ ᱡᱩᱜᱽ ᱠᱟᱱᱟ ᱱᱤᱛᱚᱜ᱾ ᱟᱵᱚᱣᱟᱜ ᱟᱹᱨᱤᱪᱟᱹᱞᱤ, ᱫᱷᱚᱨᱚᱢ, ᱥᱚᱝᱥᱠᱟᱨ, ᱥᱚᱵᱷᱭᱚᱛᱟ ᱵᱷᱤᱛᱤᱨ ᱨᱮ ᱨᱤᱥᱟᱨᱪ, ᱚᱱᱩᱥᱚᱱᱫᱷᱟᱱ, ᱠᱷᱳᱡᱽ ᱵᱟᱝ ᱦᱩᱭᱩᱜ ᱨᱮᱭᱟᱜ ᱠᱚᱢᱡᱳᱨᱤ ᱠᱟᱱᱟ᱾ ᱛᱮᱦᱮᱧᱟᱜ ᱡᱟᱢᱟᱱᱟ ᱨᱮ ᱵᱚᱞᱮ ᱚᱱᱟ ᱩᱫᱟᱦᱚᱨᱚᱱ ᱞᱟᱹᱜᱤᱫ ᱤᱧ ᱮᱢᱟ, ᱥᱚᱝᱥᱟᱨ ᱨᱮᱭᱟᱜ ᱡᱚᱛᱚ ᱠᱷᱚᱡ ᱫᱟᱲᱮ ᱠᱤᱥᱟᱹᱬ ᱪᱤᱡᱽ, ᱚᱠᱟ ᱴᱷᱮᱡ ᱢᱚᱡᱽ ᱪᱤᱡᱽ ᱢᱮᱱᱟᱜᱼᱟ, ᱚᱸᱰᱮ ᱜᱮ ᱠᱩᱢᱵᱽᱲᱩ ᱦᱩᱭᱩᱜᱼᱟ᱾ ᱟᱞᱮ ᱥᱮᱫ ᱫᱚ ᱡᱚᱛᱚ ᱠᱷᱚᱡ ᱠᱤᱥᱟᱹᱬ ᱨᱮᱸᱜᱮᱡ ᱡᱟᱹᱛ ᱢᱮᱱᱟᱜ ᱠᱚᱣᱟ, ᱢᱩᱥᱟᱹᱨ ᱠᱚ ᱢᱮᱛᱟ ᱠᱚᱣᱟ, ᱢᱩᱥᱟᱹᱨ᱾ ᱵᱚᱞᱮ ᱡᱚᱛᱚ ᱠᱷᱚᱡ ᱨᱮᱸᱜᱮᱡ ᱠᱚ ᱛᱟᱦᱮᱱᱟ᱾ ᱩᱱᱠᱩ ᱫᱚ ᱨᱮᱸᱜᱮᱡ ᱦᱚᱲ ᱴᱷᱮᱡ ᱫᱚ ᱠᱩᱢᱵᱽᱲᱩ ᱠᱚ ᱪᱟᱞᱟᱜᱼᱟ᱾ ᱠᱩᱢᱵᱽᱲᱩ ᱢᱚᱛᱞᱚᱵ ᱢᱤᱫ ᱵᱚᱨᱟ ᱪᱟᱣᱞᱮ ᱟᱹᱜᱩᱭ ᱛᱟᱭᱟ᱾ ᱟᱨ ᱚᱱᱟ ᱠᱷᱚᱡ ᱞᱟᱹᱴᱩ ᱧᱚᱜ ᱠᱚ ᱢᱮᱛᱟ ᱠᱚᱣᱟ ᱫᱚ ᱰᱟᱠᱮᱛ ᱠᱚ ᱢᱮᱛᱟ ᱠᱚᱣᱟ, ᱩᱱᱤ ᱫᱚ ᱜᱟᱹᱰᱤ ᱛᱮ ᱪᱟᱞᱟᱜᱼᱟ, ᱡᱚᱛᱚ ᱰᱟᱹᱠᱩ ᱟᱹᱜᱩᱭᱟ᱾ ᱚᱱᱟ ᱠᱷᱚᱱ ᱦᱚᱸ ᱞᱟᱹᱴᱩ ᱪᱤᱡᱽ ᱠᱟᱱᱟ, ᱟᱵᱚᱣᱟᱜ ᱫᱚ ᱵᱚᱝᱥᱚ ᱠᱚ ᱱᱚᱥᱴ ᱞᱟᱹᱜᱤᱫ ᱱᱩᱠᱩ ᱠᱚ ᱯᱨᱚᱭᱟᱥ ᱠᱟᱱᱟ, ᱚᱠᱟᱴᱟᱜ ᱫᱚ ᱟᱵᱚ ᱠᱚ ᱰᱟᱠᱮᱛᱤ ᱠᱟᱱᱟ, ᱱᱤᱭᱟᱹ ᱫᱷᱚᱨᱚᱢ ᱰᱟᱠᱮᱛ᱾ ᱵᱚᱞᱮ ᱟᱵᱚ ᱵᱷᱟᱨᱚᱛ ᱵᱚᱨᱥᱚ ᱨᱮ ᱟᱵᱚᱣᱟᱜ ᱩᱫᱽᱜᱚᱢ ᱥᱛᱷᱚᱞ ᱠᱟᱱᱟ, ᱦᱟᱡᱟᱨᱚ ᱵᱚᱪᱷᱚᱨ ᱞᱟᱦᱟ ᱠᱷᱚᱡ ᱟᱵᱚ ᱤᱭᱩᱨᱳᱯ, ᱟᱢᱮᱨᱤᱠᱟ, ᱥᱟᱣᱩᱛᱷ ᱟᱯᱷᱨᱤᱠᱟ, ᱟᱵᱚᱣᱟᱜ ᱢᱟᱦᱟᱫᱮᱥ ᱠᱷᱚᱡ ᱮᱴᱟᱜ ᱢᱟᱦᱟᱫᱮᱥ ᱟᱵᱚ ᱠᱩᱢᱵᱽᱲᱩ ᱞᱟᱹᱜᱤᱫ, ᱫᱷᱚᱨᱚᱢ ᱟᱹᱜᱩ ᱞᱟᱹᱜᱤᱫ, ᱥᱚᱢᱯᱚᱛᱤ ᱠᱟᱢᱟᱣ ᱞᱟᱹᱜᱤᱫ, ᱭᱟ ᱚᱸᱰᱮᱱ ᱠᱚ ᱦᱚᱲ ᱫᱩᱠ ᱮᱢᱚᱜ ᱞᱟᱹᱜᱤᱫ ᱵᱟᱵᱚ ᱥᱮᱱ ᱞᱮᱱᱟ᱾ ᱥᱮ ᱵᱚ ᱥᱮᱱ ᱞᱮᱱᱟ? ᱵᱮᱨᱚᱝ ᱦᱟᱱᱛᱮ ᱠᱷᱚᱡ ᱦᱚᱲ ᱠᱚ ᱦᱮᱡ ᱮᱱᱟ, ᱥᱟᱛ ᱥᱚᱢᱩᱱᱫᱚᱨ ᱯᱟᱨ ᱠᱷᱚᱡ ᱦᱚᱲ ᱠᱚ ᱦᱮᱡ ᱮᱱᱟ, ᱭᱩᱱᱟᱱᱤ ᱠᱚ ᱦᱮᱡ ᱮᱱᱟ, ᱤᱝᱨᱮᱡᱽ ᱠᱚ ᱦᱮᱡ ᱮᱱᱟ, ᱦᱤᱱᱫᱩ ᱠᱚ ᱦᱮᱡ ᱮᱱᱟ, ᱱᱤᱛ ᱦᱟᱹᱵᱤᱡ ᱱᱚᱰᱮ ᱜᱮ ᱢᱮᱱᱟᱜ ᱠᱚᱣᱟ᱾ ᱵᱷᱟᱞᱮ ᱤᱝᱨᱮᱡᱽ ᱠᱚ ᱞᱟᱜᱟ ᱠᱮᱫ ᱠᱚ, ᱞᱮᱠᱤᱱ ᱱᱚᱰᱮ ᱜᱮ ᱢᱮᱱᱟᱜ ᱠᱚᱣᱟ᱾ ᱞᱮᱠᱤᱱ ᱠᱩᱢᱵᱽᱲᱩ ᱚᱠᱟᱨᱮ ᱦᱩᱭᱩᱜᱼᱟ, ᱰᱟᱠᱮᱛᱤ ᱚᱠᱟᱨᱮ ᱦᱩᱭᱩᱜᱼᱟ? ᱚᱠᱟᱨᱮ ᱡᱚᱛᱚ ᱠᱷᱚᱡ ᱡᱟᱫᱟ ᱥᱚᱢᱯᱚᱛᱤ ᱢᱮᱱᱟᱜᱼᱟ᱾ ᱟᱨ ᱚᱱᱟ ᱥᱚᱢᱯᱚᱛᱤ ᱠᱟᱱᱟ ᱟᱢᱟᱜ ᱫᱷᱚᱨᱚᱢ ᱨᱮᱭᱟᱜ ᱥᱚᱢᱯᱚᱛᱤ, ᱟᱢᱟᱜ ᱥᱚᱢᱟᱡᱟᱜ ᱥᱚᱢᱯᱚᱛᱤ, ᱱᱤᱭᱟᱹ ᱦᱟᱥᱟ ᱨᱮ ᱢᱮᱱᱟᱜ, ᱱᱤᱭᱟᱹ ᱟᱢᱟᱜ ᱫᱷᱟᱹᱨᱛᱤ ᱨᱮ ᱢᱮᱱᱟᱜ, ᱚᱠᱟ ᱠᱚᱨᱮ ᱥᱟᱱᱛᱟᱲ ᱢᱮᱱᱟᱜ ᱠᱚ, ᱚᱸᱰᱮᱱᱟᱜ ᱫᱟᱨᱮ ᱱᱟᱹᱲᱤ, ᱵᱚᱞᱮ ᱜᱚᱴᱟ ᱥᱚᱝᱥᱟᱨ ᱨᱮ ᱚᱠᱟ ᱨᱮᱦᱚᱸ ᱵᱟᱹᱱᱩᱜᱼᱟ᱾ ᱚᱠᱟᱴᱟᱜ ᱫᱚ ᱫᱟᱨᱮ ᱱᱟᱹᱲᱤ ᱟᱵᱚ ᱴᱷᱮᱡ ᱢᱮᱱᱟᱜ, ᱚᱱᱟ ᱫᱟᱨᱮ ᱱᱟᱹᱲᱤ ᱜᱚᱴᱟ ᱥᱚᱝᱥᱟᱨ ᱨᱮ ᱚᱠᱟ ᱨᱮᱦᱚᱸ ᱵᱟᱹᱱᱩᱜᱼᱟ᱾ ᱤᱧ ᱫᱚ ᱟᱭᱩᱨᱵᱮᱫ ᱰᱚᱠᱴᱚᱨ ᱠᱟᱱᱛᱮ ᱚᱱᱛᱚᱨᱨᱟᱥᱴᱨᱤᱭᱚ ᱥᱚᱢᱢᱮᱞᱚᱱ ᱤᱧ ᱥᱚᱦᱚᱵᱷᱟᱜᱤᱭᱟ᱾ ᱵᱚᱞᱮ ᱥᱟᱣᱩᱛᱷ ᱮᱥᱤᱭᱟ ᱨᱮ ᱚᱠᱟᱨᱮ ᱟᱵᱚ ᱢᱮᱱᱟᱜ ᱵᱚᱱ, ᱱᱚᱰᱮ 7500 ᱨᱮᱭᱟᱜ ᱠᱤᱥᱤᱢ ᱨᱮᱭᱟᱜ ᱯᱞᱟᱱᱴ ᱧᱟᱢᱚᱜᱼᱟ᱾ ᱟᱨ ᱮᱴᱟᱜ ᱢᱟᱦᱟᱫᱮᱥ ᱨᱮ ᱫᱚ 3500, 4000 ᱠᱷᱚᱱ ᱡᱟᱫᱟ ᱯᱞᱟᱱᱴ ᱵᱟᱹᱱᱩᱜᱼᱟ᱾ ᱟᱨ ᱚᱠᱟᱴᱟᱜ ᱫᱚ ᱟᱵᱚᱣᱟᱜ ᱡᱚᱢᱥᱤᱢ ᱵᱤᱱᱛᱤ ᱨᱮ ᱚᱞ ᱠᱟᱱ, ᱟᱵᱚᱣᱟᱜ ᱵᱚᱸᱜᱟ ᱵᱩᱨᱩ ᱨᱮ ᱯᱨᱚᱭᱳᱜᱚᱜ ᱠᱟᱱ, ᱚᱱᱟ ᱫᱟᱨᱮ ᱠᱚᱫᱚ ᱤᱭᱩᱨᱳᱯ ᱨᱮ ᱟᱨ ᱟᱯᱷᱨᱤᱠᱟᱱ ᱫᱮᱥ ᱨᱮ, ᱮᱴᱟᱜ ᱫᱤᱥᱚᱢ ᱨᱮ ᱵᱟᱹᱱᱩᱜᱼᱟ, ᱱᱮᱰᱮ ᱜᱮ ᱢᱮᱱᱟᱜᱼᱟ, ᱱᱚᱰᱮ ᱠᱷᱚᱱ ᱜᱮ ᱯᱟᱥᱱᱟᱣ ᱟᱠᱟᱱᱟ᱾ ᱚᱱᱟ ᱤᱭᱟᱹᱛᱮ ᱥᱤᱫᱷ ᱫᱟ ᱵᱚᱞᱮ ᱠᱤ ᱡᱚᱛᱚ ᱠᱷᱚᱡ ᱫᱟᱸᱫᱤᱨ, ᱡᱚᱛᱚ ᱠᱷᱚᱡ ᱢᱟᱨᱮ, ᱡᱚᱛᱚ ᱠᱷᱚᱡ ᱥᱚᱢᱯᱚᱛᱤ ᱣᱟᱞᱟ ᱦᱚᱲ᱾ ᱟᱵᱚ ᱫᱚ ᱮᱴᱟᱜ ᱦᱚᱲᱟᱜ ᱠᱩᱢᱵᱽᱲᱩ ᱵᱟᱝ ᱡᱟᱹᱨᱩᱲᱟ, ᱞᱮᱠᱤᱱ ᱟᱯᱱᱟᱨ ᱴᱷᱮᱡ ᱢᱮᱱᱟᱜ ᱚᱱᱟ ᱪᱤᱡᱮᱢ ᱡᱚᱜᱟᱣᱟ ᱪᱤᱠᱟᱛᱮ? ᱡᱩᱫᱤ ᱚᱱᱟ ᱢᱚᱛᱚ ᱮᱢ ᱡᱚᱜᱟᱣᱟ, ᱟᱢᱟᱜ ᱡᱚᱞ ᱡᱚᱝᱜᱚᱞ ᱡᱚᱢᱤᱱ, ᱟᱢᱟᱜ ᱟᱹᱨᱤᱪᱟᱹᱞᱤ, ᱫᱷᱚᱨᱢ ᱥᱚᱝᱥᱠᱟᱨ, ᱥᱚᱝᱥᱠᱨᱤᱛᱤ ᱫᱚ ᱥᱚᱝᱥᱟᱨ ᱨᱮ ᱡᱚᱛᱚ ᱠᱷᱚᱡ ᱠᱤᱥᱟᱹᱬ, ᱡᱚᱛᱚ ᱠᱷᱚᱡ ᱫᱟᱲᱮ ᱥᱚᱵᱷᱭᱚᱛᱟ ᱟᱵᱚᱣᱟᱜ ᱦᱩᱭᱩᱜᱼᱟ᱾ ᱚᱱᱟ ᱨᱮ ᱠᱳᱭ ᱫᱳᱭᱨᱟᱭ ᱵᱟᱹᱱᱩᱜᱼᱟ᱾ ᱚᱱᱟ ᱨᱮ ᱮᱠᱡᱟᱢᱯᱚᱞ ᱤᱧ ᱮᱢᱟ, ᱤᱝᱨᱮᱡᱽ ᱠᱚᱣᱟᱜ ᱡᱤᱵᱚᱱ ᱥᱟᱭᱞᱤ ᱫᱚ ᱮᱠᱚᱞ ᱡᱤᱵᱚᱱ ᱥᱟᱭᱞᱤ ᱠᱚ ᱢᱮᱛᱟᱜᱼᱟ, ᱭᱟᱱᱤ ᱵᱮᱠᱛᱤᱵᱟᱫᱤ ᱥᱚᱢᱟᱡᱽ ᱠᱟᱱ ᱛᱟᱠᱚᱣᱟ ᱩᱱᱠᱩᱣᱟᱜ ᱫᱚ, ᱤᱝᱨᱮᱡᱟᱜ ᱡᱤᱵᱚᱱ ᱥᱟᱭᱞᱤ᱾ ᱤᱱᱟᱹ ᱠᱟᱛᱮ ᱦᱤᱱᱫᱩᱣᱟᱜ ᱥᱚᱝᱥᱠᱟᱨ ᱫᱚ ᱯᱚᱨᱤᱵᱟᱨᱵᱟᱫᱤ ᱠᱟᱱᱟ ᱠᱚ᱾ ᱩᱱᱠᱩ ᱫᱚ ᱯᱚᱨᱤᱵᱟᱨ ᱠᱷᱚᱡ ᱡᱟᱫᱟ ᱵᱟᱦᱨᱮ ᱛᱮ ᱵᱟᱠᱚ ᱩᱰᱩᱝᱚᱜᱼᱟ᱾ ᱟᱡᱨᱮᱱ ᱯᱚᱨᱤᱵᱟᱨ ᱠᱷᱚᱡ ᱵᱟᱦᱨᱮ ᱵᱟᱭ ᱧᱮᱞᱟ, ᱥᱟᱹᱨᱤ ᱠᱟᱛᱷᱟ ᱦᱚᱸ ᱵᱟᱭ ᱞᱟᱹᱭᱟ᱾ ᱩᱱᱠᱩ ᱯᱚᱨᱤᱵᱟᱨᱵᱟᱫᱤ ᱥᱳᱪ ᱣᱟᱞᱟ ᱦᱚᱲ ᱠᱟᱱᱟ ᱠᱚ᱾ ᱚᱱᱟ ᱤᱭᱟᱹᱛᱮ ᱩᱱᱠᱩ ᱴᱷᱮᱡ ᱫᱷᱚᱨᱚᱢ ᱵᱟᱝ ᱦᱟᱨᱟ ᱫᱟᱲᱮᱭᱟᱜᱼᱟ, ᱵᱟᱠᱚ ᱦᱟᱨᱟ ᱫᱟᱲᱮᱭᱟᱜᱼᱟ᱾ ᱩᱱᱠᱩ ᱫᱚ ᱮᱲᱮ ᱜᱮᱠᱚ ᱯᱟᱠᱟᱭᱟ᱾ ᱟᱨ ᱥᱟᱱᱛᱟᱲ ᱥᱚᱢᱟᱡᱟᱜ ᱮᱠᱚᱞ ᱥᱚᱢᱟᱡᱽ ᱠᱟᱱᱟ, ᱟᱹᱫᱤᱵᱟᱹᱥᱤ ᱥᱚᱢᱟᱡᱽ, ᱥᱟᱢᱩᱫᱟᱭᱤᱠ ᱥᱚᱢᱟᱡᱽ ᱠᱟᱱᱟ᱾ ᱟᱵᱚᱣᱟᱜ ᱥᱚᱢᱟᱡᱽ ᱫᱚ ᱥᱟᱢᱩᱫᱟᱭᱤᱠ, ᱟᱵᱚ ᱫᱚ ᱵᱮᱠᱛᱤ ᱞᱟᱹᱜᱤᱫ, ᱤᱧ ᱞᱟᱹᱜᱤᱫ ᱢᱚᱛᱚ ᱵᱟᱹᱧ ᱯᱩᱡᱟᱹᱭᱟ, ᱥᱚᱢᱟᱡᱽ ᱞᱟᱹᱜᱤᱫ ᱮ ᱯᱩᱡᱟᱹᱭᱟ᱾ ᱱᱟᱭᱠᱮ ᱵᱟᱵᱟ ᱚᱸᱰᱮ 2000 ᱦᱚᱲ ᱢᱮᱱᱟᱜ ᱠᱚ ᱠᱷᱟᱡ ᱚᱱᱟ ᱢᱟᱹᱡᱷᱤ ᱨᱮ ᱫᱚ ᱡᱚᱛᱚ ᱞᱟᱹᱜᱤᱫ ᱮ ᱯᱩᱡᱟᱹᱭᱟ, ᱱᱟ ᱠᱤ ᱩᱱᱤ ᱵᱮᱠᱛᱤ ᱞᱟᱹᱜᱤᱫ ᱮ ᱯᱩᱡᱟᱹᱭᱟ᱾ ᱩᱱᱤ ᱵᱟᱭ ᱵᱟᱠᱷᱮᱲᱟ ᱵᱚᱞᱮ ᱤᱧ ᱢᱚᱛᱚᱧ ᱠᱤᱥᱟᱹᱬᱚᱜ ᱢᱟ ᱟᱨ ᱠᱚ ᱦᱚᱲ ᱫᱚᱠᱚ ᱨᱮᱸᱜᱮᱡᱚᱜ ᱢᱟ ᱢᱮᱱ᱾ ᱩᱱᱤ ᱛᱤᱥ ᱦᱚᱸ ᱵᱟᱭ ᱠᱚᱞᱯᱚᱱᱟ ᱫᱟᱲᱮᱭᱟᱜᱼᱟ ᱵᱚᱞᱮ ᱠᱤ ᱤᱧ ᱨᱮᱱ ᱢᱚᱛᱚᱡ ᱜᱤᱫᱽᱨᱟᱹ ᱠᱚ ᱰᱤᱜᱽᱨᱤ ᱢᱟ ᱟᱨ ᱠᱚᱨᱮᱱ ᱫᱚᱠᱚ ᱯᱷᱮᱞᱚᱜ ᱢᱟ᱾ ᱪᱮᱫᱟᱜ ᱠᱤ ᱩᱱᱤᱭᱟᱜ ᱯᱩᱡᱟᱹ, ᱩᱱᱤᱭᱟᱜ ᱵᱟᱠᱷᱮᱲ, ᱩᱱᱤᱭᱟᱜ ᱦᱟᱨᱮᱠ ᱪᱤᱡᱽ ᱥᱟᱢᱩᱫᱟᱭᱤᱠ ᱢᱮᱱᱟᱜᱼᱟ᱾ ᱟᱵᱚᱣᱟᱜ ᱜᱚᱡᱚᱜ ᱠᱷᱚᱡ ᱚᱱᱛᱤᱢ ᱦᱟᱹᱵᱤᱡ ᱡᱚᱛᱚ ᱥᱟᱢᱩᱫᱟᱭᱤᱠ ᱢᱮᱱᱟᱜᱼᱟ᱾ ᱱᱩᱱᱟᱹᱜ ᱵᱳᱭᱜᱟᱱᱤᱠ, ᱱᱩᱱᱟᱹᱜ ᱵᱮᱣᱦᱟᱨᱤᱠ ᱫᱚ ᱵᱚᱞᱮ ᱥᱚᱝᱥᱟᱨ ᱨᱮ ᱚᱠᱟ ᱨᱮᱦᱚᱸ ᱵᱟᱹᱱᱩᱜ᱾ ᱚᱱᱟ ᱤᱭᱟᱹᱛᱮ ᱱᱤᱛᱚᱜ ᱚᱱᱟ ᱨᱮᱭᱟᱜ ᱚᱥᱚᱨ ᱤᱧ ᱞᱟᱹᱭ ᱯᱮᱭᱟ᱾ ᱱᱚᱰᱮ ᱚᱠᱟᱴᱟᱜ ᱫᱚ ᱞᱚᱵᱷ ᱠᱚ ᱢᱮᱛᱟᱜ ᱠᱟᱱ, ᱜᱟᱨᱞᱯᱷᱨᱮᱱᱰ ᱠᱚ ᱢᱮᱛᱟᱜ ᱠᱟᱱ, ᱵᱚᱭᱯᱷᱨᱮᱱᱰ ᱠᱚ ᱢᱮᱛᱟᱜ ᱠᱟᱱ, ᱡᱚᱛᱚ ᱠᱷᱚᱡ ᱡᱟᱫᱟ ᱟᱛᱢᱚ ᱦᱚᱛᱭᱟ ᱨᱮᱭᱟᱜ ᱟᱨ ᱚᱵᱮᱵᱚᱥᱛᱷᱤᱛ ᱥᱚᱢᱟᱡᱽ ᱤᱭᱩᱨᱳᱯᱤᱭᱟᱱ ᱥᱚᱢᱟᱡᱽ ᱢᱮᱱᱟᱜ ᱠᱚᱣᱟ᱾ ᱟᱢᱮᱨᱤᱠᱟᱱ ᱞᱮᱠᱟᱱ ᱫᱤᱥᱚᱢ ᱨᱮ ᱡᱚᱛᱚ ᱠᱷᱚᱡ ᱡᱟᱫᱟ ᱵᱚᱞᱮ ᱩᱱᱠᱩ ᱠᱚ ᱥᱩᱥᱟᱭᱤᱰ ᱫᱟ, ᱵᱚᱞᱮ ᱩᱱᱠᱩ ᱴᱷᱮᱱ ᱢᱩᱞᱞᱚ ᱢᱟᱱᱭᱚᱛᱟ, ᱢᱟᱱᱚᱵᱛᱟ ᱨᱮᱭᱟᱜ ᱢᱚᱦᱚᱛᱣᱚ ᱜᱮ ᱵᱟᱹᱱᱩᱜᱼᱟ᱾ ᱵᱟᱥ ᱢᱤᱫᱴᱮᱡ ᱟᱭᱳ ᱦᱚᱲ ᱢᱤᱫᱴᱮᱡ ᱵᱟᱵᱟ ᱦᱚᱲᱮ ᱧᱟᱢ ᱠᱮᱫᱮᱭᱟ, ᱵᱟᱥ ᱡᱟᱦᱟᱱᱟᱜ ᱜᱮ ᱪᱤᱠᱟᱹᱭᱟ, ᱭᱟᱱᱤ ᱟᱭᱟᱜ ᱦᱚᱲᱢᱚ ᱜᱮ ᱵᱟᱭ ᱵᱩᱡᱷᱟᱹᱣᱮᱭᱟ ᱟᱨ ᱵᱟᱭ ᱵᱩᱡᱷᱟᱹᱣ ᱫᱟᱲᱮᱭᱟᱜᱼᱟ ᱥᱚᱢᱟᱡᱽ ᱵᱟᱨᱮ ᱨᱮ ᱪᱮᱫ ᱮ ᱵᱩᱡᱷᱟᱹᱣᱟ᱾ ᱚᱱᱠᱟ ᱜᱮ ᱦᱤᱱᱫᱩ ᱥᱚᱢᱟᱡᱽ ᱦᱚᱸ ᱮᱠᱚᱞ ᱯᱚᱨᱤᱵᱟᱨᱵᱟᱫ ᱥᱚᱢᱟᱡᱽ ᱠᱟᱱᱟ ᱠᱚ, ᱮᱴᱟᱜ ᱥᱚᱢᱟᱡᱽ ᱨᱮ ᱜᱚᱡᱮᱭᱟ, ᱞᱮᱠᱤᱱ ᱟᱡ ᱴᱷᱮᱡ ᱠᱷᱚᱡ ᱠᱩᱢᱵᱽᱲᱩ ᱠᱟᱛᱮ ᱟᱹᱜᱩᱭᱟ᱾ ᱞᱮᱠᱤᱱ ᱥᱟᱱᱛᱟᱲ ᱴᱷᱮᱱ ᱚᱱᱠᱟᱱ ᱵᱟᱢ ᱧᱟᱢᱟ, ᱵᱚᱞᱮ ᱠᱤ ᱟᱡ ᱨᱮᱱ ᱫᱮᱭᱟᱫᱤ ᱜᱚᱡ ᱠᱮᱫᱮᱭᱟ ᱭᱟ ᱟᱭᱟᱜ ᱯᱚᱲᱚᱥᱤ ᱜᱚᱡ ᱠᱮᱫᱮᱭᱟ ᱟᱨ ᱥᱚᱢᱯᱚᱛᱤ ᱦᱟᱲᱟᱣ ᱠᱮᱫ ᱛᱟᱭᱟ, ᱚᱱᱠᱟᱱ ᱠᱟᱞᱪᱟᱨ ᱜᱮ ᱵᱟᱹᱱᱩᱜ᱾ ᱱᱤᱭᱟᱹ ᱡᱚᱛᱚ ᱠᱷᱚᱡ ᱵᱤᱠᱥᱤᱛ ᱟᱨ ᱡᱚᱛᱚ ᱠᱷᱚᱡ ᱫᱟᱫᱤᱨ ᱥᱚᱢᱟᱡᱽ ᱨᱮᱭᱟᱜ ᱯᱨᱚᱢᱟᱬ ᱠᱟᱱᱟ᱾ ᱟᱨ ᱚᱱᱟ ᱨᱮᱭᱟᱜ ᱚᱥᱚᱨ ᱠᱟᱱᱟ ᱚᱠᱟᱴᱟᱜ ᱫᱚ ᱦᱚᱞᱤᱣᱩᱰ, ᱚᱠᱟᱴᱟᱜ ᱫᱚ ᱵᱚᱞᱤᱣᱩᱰ ᱵᱚ ᱢᱮᱛᱟᱜ ᱠᱟᱱ, ᱟᱵᱚ ᱥᱚᱢᱟᱡᱽ ᱵᱚᱨᱵᱟᱫ ᱠᱚ, ᱡᱩᱣᱟᱹᱱ ᱵᱚᱨᱵᱟᱫ ᱠᱚ, ᱛᱤᱱᱟᱹᱜ ᱜᱤᱛ, ᱛᱤᱱᱟᱹᱜ ᱥᱟᱦᱤᱛᱭᱚ, ᱛᱤᱱᱟᱹᱜ ᱯᱷᱤᱞᱢ ᱵᱮᱱᱟᱣ ᱮᱱᱟ, ᱡᱚᱛᱚ ᱚᱱᱟ ᱮᱠᱚᱞ ᱵᱮᱱᱟᱣ ᱮᱱᱟ, ᱡᱚᱛᱚ ᱚᱱᱟ ᱟᱝᱨᱮᱡᱟᱜ ᱠᱚ ᱠᱚᱯᱤ ᱠᱮᱫᱟ ᱟᱨ ᱯᱚᱨᱤᱵᱟᱨᱵᱟᱫ ᱵᱮᱱᱟᱣ ᱮᱱᱟ᱾ ᱟᱨ ᱚᱱᱟ ᱠᱟᱠᱷᱟᱱ ᱛᱮ ᱪᱮᱫ ᱪᱤᱠᱟᱹᱭᱮᱱᱟ ᱱᱚᱰᱮ? ᱟᱵᱚ ᱴᱷᱮᱱ ᱚᱱᱟ ᱚᱥᱚᱨ ᱯᱟᱲᱟᱣ ᱮᱱᱟ᱾ ᱚᱱᱟ ᱞᱮᱠᱟᱱ ᱦᱚᱞᱤᱣᱩᱰ ᱨᱮ, ᱵᱚᱞᱤᱣᱩᱰ ᱨᱮ ᱟᱵᱚᱣᱟᱜ ᱠᱚᱞᱟ, ᱥᱚᱝᱥᱠᱨᱤᱛᱤ, ᱥᱚᱵᱷᱭᱚᱛᱟ, ᱡᱤᱵᱚᱱ ᱥᱟᱭᱞᱤ ᱟᱯᱱᱟᱣ ᱞᱟᱹᱜᱤᱫ ᱚᱠᱟᱴᱟᱜ ᱦᱚᱸ ᱟᱨᱴᱤᱠᱚᱞ ᱵᱟᱝ ᱫᱚ ᱥᱟᱦᱤᱛᱭᱚ ᱚᱞ ᱞᱮᱱᱟ, ᱵᱟᱝ ᱫᱚ ᱚᱱᱟ ᱯᱷᱤᱞᱢ ᱜᱮ ᱵᱮᱱᱟᱣ ᱞᱮᱱᱟ᱾ ᱟᱨ ᱚᱱᱟ ᱟᱵᱚᱣᱟᱜ ᱥᱚᱢᱟᱡᱽ ᱨᱮ ᱚᱥᱚᱨ ᱯᱟᱲᱟᱣ ᱮᱱᱟ᱾ ᱟᱨ ᱱᱤᱛᱚᱜ ᱫᱩᱠᱷᱤ ᱦᱮᱱᱟᱜ ᱵᱚᱱᱟ, ᱟᱵᱚ ᱜᱮᱵᱚ ᱠᱚᱱᱯᱷᱤᱭᱩᱡᱽ ᱨᱮ ᱢᱮᱱᱟᱜ ᱵᱚᱱᱟ, ᱟᱵᱚᱣᱟᱜ ᱥᱚᱢᱟᱡᱽ ᱨᱮ ᱚᱱᱟ ᱨᱮᱭᱟᱜ ᱚᱥᱚᱨ ᱯᱟᱲᱟᱣ ᱮᱱᱟ᱾ ᱠᱟᱥ ᱵᱚ ᱠᱚᱞᱯᱚᱱᱟ ᱠᱟᱜ ᱠᱷᱟᱡ ᱚᱱᱟ ᱦᱚᱞᱤᱣᱩᱰ ᱵᱚᱞᱤᱣᱩᱰ ᱨᱮ ᱟᱵᱚᱣᱟᱜ ᱞᱮᱠᱟᱱ ᱡᱚᱛᱚ ᱠᱷᱚᱡ ᱫᱟᱸᱫᱤᱨ ᱥᱚᱢᱟᱡᱽ ᱨᱮᱭᱟᱜ ᱥᱟᱦᱤᱛᱭᱚ ᱨᱮᱭᱟᱜ ᱯᱷᱤᱞᱢ ᱵᱮᱱᱟᱣ ᱠᱚᱜ ᱠᱷᱟᱡ, ᱚᱸᱰᱮ ᱨᱚᱪᱱᱟ ᱠᱚᱜ ᱠᱷᱟᱡ, ᱜᱚᱴᱟ ᱥᱚᱝᱥᱟᱨ ᱵᱚ ᱥᱩᱠᱷᱤ ᱵᱚ ᱵᱮᱱᱟᱣ ᱫᱟᱲᱮ ᱠᱚᱜ ᱠᱮᱭᱟ᱾ ᱵᱚᱞᱮ ᱚᱱᱟ ᱨᱮᱭᱟᱜ ᱯᱨᱚᱢᱟᱬ ᱪᱮᱫ ᱠᱟᱱᱟ? ᱥᱟᱢᱩᱫᱟᱭᱤᱠ ᱛᱟᱹᱨᱤᱠᱟ ᱛᱮ ᱟᱵᱚ ᱫᱚᱵᱚ ᱵᱟᱧᱪᱟᱣ ᱠᱟᱱᱟ᱾ ᱯᱷᱚᱨ ᱮᱠᱡᱟᱢᱯᱚᱞ ᱞᱟᱹᱜᱤᱫ, ᱟᱨ ᱠᱚ ᱡᱚᱛᱚ ᱞᱮᱯᱷᱴ ᱴᱩ ᱨᱟᱭᱤᱴ ᱠᱚ ᱟᱹᱪᱩᱨᱟ, ᱵᱟᱯᱞᱟ ᱨᱮ, ᱵᱤᱦᱟᱹ ᱨᱮ, ᱡᱟᱦᱟᱱᱟᱜ ᱨᱮᱜᱮ, ᱯᱩᱡᱟᱹ ᱯᱟᱴ ᱨᱮ, ᱟᱵᱚ ᱫᱚ ᱨᱟᱭᱤᱴ ᱴᱩ ᱞᱮᱯᱷᱴ ᱵᱚ ᱟᱹᱪᱩᱨᱟ᱾ ᱟᱵᱚᱣᱟᱜ ᱯᱷᱮᱰ ᱨᱮ ᱱᱚᱴᱤ ᱜᱨᱚᱦᱚ ᱢᱮᱱᱟᱜ ᱠᱚᱣᱟ, ᱥᱩᱨᱭᱚ ᱥᱚᱢᱮᱛ, ᱥᱤᱧ ᱪᱟᱸᱫᱚ ᱥᱚᱢᱮᱛ ᱱᱚᱴᱤ ᱜᱨᱚᱦᱚ ᱢᱮᱱᱟᱜ ᱠᱚᱣᱟ᱾ ᱩᱱᱠᱩ ᱱᱚᱴᱤ ᱜᱨᱚᱦᱚ ᱨᱟᱭᱤᱴ ᱴᱩ ᱞᱮᱯᱷᱴ ᱜᱮᱠᱚ ᱟᱹᱪᱩᱨᱚᱜ ᱠᱟᱱᱟ᱾ ᱟᱨ ᱩᱱᱠᱩ ᱦᱚᱸ ᱮᱠᱞᱟ ᱵᱟᱹᱱᱩᱜ ᱠᱚᱣᱟ᱾ ᱡᱚᱛᱚ ᱠᱷᱚᱱ ᱞᱟᱹᱴᱩ ᱯᱨᱚᱢᱟᱬ ᱥᱟᱢᱩᱫᱟᱭᱤᱠ ᱛᱟᱹᱨᱤᱠᱟᱛᱮ ᱵᱟᱧᱪᱟᱣ ᱨᱮᱭᱟᱜ, ᱥᱟᱢᱟᱡᱤᱠ ᱛᱟᱹᱨᱤᱠᱟᱛᱮ ᱵᱟᱧᱪᱟᱣ ᱨᱮᱭᱟᱜ ᱟᱫᱷᱟᱨ ᱠᱟᱱᱟ ᱵᱚᱞᱮ ᱠᱤ ᱱᱩᱠᱩ ᱟᱵᱚ ᱯᱷᱮᱰ ᱨᱮ ᱢᱮᱱᱟᱜ ᱠᱚ ᱱᱚᱴᱤ ᱜᱨᱚᱦᱚ, ᱱᱚᱴᱤ ᱜᱨᱚᱦᱚ ᱨᱟᱭᱤᱴ ᱴᱩ ᱞᱮᱯᱷᱴ ᱜᱮᱠᱚ ᱟᱹᱪᱩᱨᱚᱜ ᱠᱟᱱᱟ, ᱮᱠ ᱫᱩᱥᱨᱮ ᱨᱮᱠᱚ ᱨᱟᱣᱩᱱᱰᱤᱝ ᱫᱟ᱾ ᱟᱨ ᱩᱱᱠᱩ ᱫᱚ ᱵᱚᱞᱮ ᱠᱚ ᱥᱚᱢᱟᱡᱽ ᱨᱮ ᱢᱮᱱᱟᱜ ᱠᱚᱣᱟ, ᱩᱱᱠᱩ ᱦᱚᱸ ᱯᱚᱨᱤᱵᱟᱨ ᱨᱮ ᱢᱮᱱᱟᱜ ᱠᱚᱣᱟ, ᱩᱱᱠᱩ ᱦᱚᱸ ᱢᱤᱫᱴᱮᱡ ᱠᱚ ᱥᱚᱢᱟᱡᱽ ᱠᱟᱱᱟ᱾ ᱥᱤᱧ ᱪᱟᱸᱫᱚ ᱡᱚᱛᱚ ᱠᱷᱚᱡ ᱡᱷᱟᱹᱞᱟ, ᱟᱨ ᱚᱱᱟ ᱠᱷᱚᱡ ᱞᱟᱜᱟᱭ, ᱚᱱᱟ ᱠᱷᱚᱡ ᱥᱩᱨ ᱨᱮ ᱟᱨ ᱟᱴᱴᱤ ᱜᱨᱚᱦᱚ ᱢᱮᱱᱟᱜ ᱠᱚᱣᱟ, ᱚᱠᱟᱴᱟᱜ ᱫᱚ ᱱᱚ ᱜᱨᱚᱦᱚ ᱠᱚ ᱢᱮᱛᱟ ᱠᱚ ᱠᱟᱱᱟ᱾ ᱚᱱᱟ ᱟᱵᱚ ᱯᱷᱮᱰ ᱨᱮ ᱧᱤᱫᱟᱹ ᱪᱟᱸᱫᱚ ᱵᱚ ᱢᱮᱛᱟᱭ ᱠᱟᱱ, ᱧᱤᱫᱟᱹ ᱪᱟᱸᱫᱚ ᱥᱟᱶ ᱥᱟᱶᱛᱮ ᱱᱚᱴᱤ ᱜᱨᱚᱦᱚ ᱢᱮᱱᱟᱜ ᱠᱚᱣᱟ᱾ ᱩᱱᱠᱩ ᱥᱟᱶᱛᱮ ᱩᱱᱠᱩ ᱦᱚᱸ ᱯᱚᱨᱤᱵᱟᱨ ᱨᱮ ᱢᱮᱱᱟᱜ ᱠᱚᱣᱟ, ᱟᱨ ᱮᱠ ᱫᱩᱥᱨᱮ ᱨᱮᱭᱟᱜ ᱚᱠᱟᱴᱟᱜ ᱫᱚ ᱜᱨᱮᱵᱷᱤᱴᱤ ᱢᱮᱱᱟᱜᱼᱟ, ᱚᱱᱟ ᱨᱮᱭᱟᱜ ᱰᱤᱥᱴᱮᱱᱥ ᱛᱮ ᱟᱨ ᱩᱱᱠᱩ ᱠᱚ ᱟᱹᱪᱩᱨᱚᱜ ᱠᱟᱱᱟ, ᱚᱠᱟᱴᱟᱜ ᱫᱚ ᱯᱨᱚᱠᱨᱤᱛᱤ ᱵᱮᱱᱟᱣ ᱠᱟᱫᱟ᱾ ᱟᱨ ᱡᱚᱛᱚ ᱠᱷᱚᱡ ᱡᱷᱟᱹᱞ ᱨᱮᱵᱚ ᱧᱮᱞᱮᱫ ᱠᱟᱱ ᱞᱟᱠᱷᱚ ᱠᱟᱨᱳᱲᱚ ᱞᱮᱠᱷᱟ ᱛᱮ ᱵᱟᱵᱚ ᱪᱟᱵᱟ ᱠᱚ ᱤᱯᱤᱞ ᱟᱵᱚ ᱥᱮᱨᱢᱟ ᱨᱮᱵᱚ ᱧᱮᱞᱮᱫ ᱠᱚᱣᱟ᱾ ᱩᱱᱠᱩ ᱤᱯᱤᱞ ᱦᱚᱸ ᱮᱠᱞᱟ ᱜᱮ ᱵᱟᱹᱱᱩᱭᱟ, ᱩᱱᱠᱩ ᱦᱚᱸ ᱥᱚᱢᱟᱡᱽ ᱨᱮ ᱢᱮᱱᱟᱭᱟ᱾ ᱚᱸᱰᱮ ᱦᱚᱸ ᱞᱟᱠᱷᱚ ᱠᱟᱨᱳᱲᱚ ᱤᱯᱤᱞ ᱢᱮᱱᱟᱜ ᱠᱚᱣᱟ, ᱩᱱᱠᱩ ᱦᱚᱸ ᱥᱟᱢᱟᱡᱤᱠ ᱨᱩᱯ ᱛᱮᱜᱮ ᱢᱮᱱᱟᱜ ᱠᱚᱣᱟ᱾ ᱚᱱᱟᱛᱮ ᱪᱮᱫ ᱮ ᱥᱤᱫᱷ ᱫᱟ ᱵᱚᱞᱮ ᱟᱢᱟᱜ ᱥᱚᱝᱨᱚᱪᱚᱱᱟ, ᱱᱤᱭᱟᱹ ᱯᱨᱚᱠᱨᱤᱛᱤ ᱨᱮᱭᱟᱜ ᱥᱚᱝᱨᱚᱪᱚᱱᱟ ᱵᱚᱞᱮ ᱡᱚᱛᱚ ᱥᱟᱢᱩᱫᱟᱭᱤᱠ ᱠᱟᱱᱟ᱾ ᱫᱟᱨᱮ ᱦᱚᱸ 50ᱴᱤ ᱫᱟᱨᱮ ᱢᱤᱫ ᱴᱷᱮᱡ ᱵᱚ ᱨᱚᱦᱚᱭ ᱫᱟᱲᱮᱭᱟᱜᱼᱟ᱾ ᱱᱤᱭᱟᱹ ᱵᱟᱵᱚ ᱢᱮᱱᱟ ᱵᱚᱞᱮ ᱠᱤ ᱦᱟᱸ, ᱤᱧᱟᱹᱜ ᱵᱟᱜᱟᱱ ᱨᱮᱫᱚ ᱢᱤᱫᱴᱮᱡ ᱫᱟᱨᱮ ᱜᱤᱧ ᱨᱚᱦᱚᱭᱟ, ᱵᱟᱠᱷᱟᱡ ᱫᱚᱠᱚ ᱡᱷᱟᱜᱽᱲᱟᱜᱼᱟ ᱦᱟᱸᱜ, ᱫᱟᱨᱮ ᱫᱟᱨᱮ ᱠᱚ ᱞᱟᱹᱲᱦᱟᱹᱭᱟ᱾ ᱮᱭᱥᱮ ᱦᱩᱭᱩᱜᱼᱟ? ᱵᱟᱝ ᱦᱩᱭᱩᱜᱼᱟ᱾ ᱪᱮᱫᱟᱜ ᱠᱤ ᱚᱱᱟ ᱯᱨᱚᱠᱨᱤᱛᱤ ᱨᱮᱭᱟᱜ ᱟᱡ ᱜᱮ ᱮᱰᱡᱟᱥᱴᱢᱮᱱᱴ ᱠᱟᱫᱟ, ᱚᱱᱟ ᱯᱨᱚᱠᱨᱤᱛᱤ ᱨᱮᱭᱟᱜ ᱱᱤᱭᱚᱢ ᱠᱟᱱᱟ᱾ ᱚᱱᱟᱛᱮ ᱟᱵᱚᱣᱟᱜ ᱡᱤᱵᱚᱱ ᱥᱳᱭᱞᱤ ᱦᱚᱸ ᱯᱨᱟᱠᱨᱤᱛᱤᱠ ᱠᱟᱱ ᱜᱮᱭᱟ᱾ Thank you very much visits again. Do support with your valuable opinion, like and subscribe. Doctorate ᱠᱟᱛᱮ ᱜᱮ ᱰᱚᱠᱴᱚᱨᱮᱴ ᱰᱤᱜᱽᱨᱤ ᱫᱚ ᱦᱩᱭ ᱟᱠᱟᱱ ᱛᱟᱭᱟ᱾ ᱟᱨ ᱱᱤᱛᱚᱜ ᱦᱟᱹᱵᱤᱡ ᱛᱮᱫᱚ ᱚᱱᱟ ᱠᱳᱞᱠᱟᱛᱟ ᱤᱭᱩᱱᱤᱵᱷᱟᱨᱥᱤᱴᱤ ᱨᱮᱜᱮ ᱜᱮᱥᱴ ᱯᱨᱚᱯᱷᱮᱥᱟᱨ ᱠᱟᱱᱟᱭ᱾ ᱚᱱᱟ ᱥᱟᱶ ᱥᱟᱶᱛᱮ ᱨᱚᱵᱤᱱᱫᱨᱚ ᱵᱷᱟᱨᱚᱛᱤ ᱨᱮ ᱡᱟᱦᱟᱸ ᱥᱟᱱᱛᱟᱲᱤ ᱯᱟᱲᱦᱟᱣ ᱪᱟᱞᱟᱜ ᱠᱟᱱᱟ, ᱚᱸᱰᱮᱱᱤᱡ ᱦᱚᱸ ᱜᱮᱥᱴ ᱯᱨᱚᱯᱷᱮᱥᱟᱨ ᱠᱟᱱᱟᱭ᱾ ᱟᱨ ᱚᱱᱟ ᱠᱷᱚᱱ ᱦᱚᱸ ᱢᱟᱨᱟᱝ ᱩᱯᱨᱩᱢ ᱫᱚ ᱱᱚᱜᱼᱚᱭ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱨᱤᱱᱤᱡ ᱛᱮᱦᱮᱧ ᱢᱟᱬᱛᱮ ᱥᱩᱛᱨᱮᱛ, ᱩᱱᱤᱭᱟᱜ ᱟᱹᱭᱩᱨ ᱛᱮᱜᱮ ᱱᱚᱜᱼᱚᱭ ᱠᱤᱪᱷᱩ ᱫᱤᱱ ᱢᱟᱲᱟᱝ ᱨᱟᱥᱴᱨᱚᱯᱚᱛᱤ ᱥᱟᱶ ᱧᱮᱯᱮᱞ ᱦᱮᱡ ᱦᱩᱭ ᱞᱮᱱᱟ, ᱮᱵᱚᱝ ᱱᱚᱰᱮ ᱠᱳᱞᱠᱟᱛᱟ ᱨᱮ ᱡᱚᱠᱷᱚᱱ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱦᱮᱡ ᱞᱮᱱᱟ, ᱩᱱᱤ ᱥᱟᱶ ᱦᱚᱸ ᱧᱟᱯᱟᱢ ᱦᱩᱭ ᱞᱮᱱᱟ᱾ ᱟᱨ ᱧᱩᱛᱩᱢ ᱛᱮ ᱱᱚᱜᱼᱚᱭ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱚᱯᱚᱝᱲᱟ ᱞᱮᱠᱟᱛᱮ ᱟᱵᱚ ᱛᱮᱦᱮᱧ ᱱᱚᱰᱮ ᱵᱚᱱ ᱦᱮᱡ ᱡᱟᱣᱨᱟ ᱟᱠᱟᱱᱟ, ᱥᱟᱱᱟᱢ ᱠᱚᱴᱷᱮᱱ ᱤᱱᱟᱹ ᱢᱤᱫᱴᱟᱝ ᱠᱟᱛᱷᱟ ᱜᱮ, ᱡᱮ ᱟᱵᱚ ᱵᱷᱟᱨᱚᱛ ᱫᱤᱥᱚᱢ ᱛᱟᱞᱟᱨᱮ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱨᱮᱱᱟᱜ ᱠᱳᱰ ᱡᱟᱦᱟᱸ ᱞᱮᱠᱟᱛᱮ ᱵᱚᱱ ᱧᱟᱢ ᱢᱟ, ᱚᱱᱟ ᱞᱟᱹᱜᱤᱫ ᱞᱟᱹᱲᱦᱟᱹᱭ ᱫᱚ ᱛᱚᱸᱜᱮ ᱨᱮ ᱢᱮᱱᱟᱜ ᱛᱟᱵᱚᱱᱟ᱾ ᱟᱫᱚ ᱱᱚᱜᱼᱚ ᱱᱚᱣᱟ ᱞᱟᱹᱲᱦᱟᱹᱭ ᱞᱟᱦᱟ ᱤᱫᱤ ᱨᱮ ᱟᱹᱰᱤ ᱟᱭᱢᱟ ᱦᱚᱲ ᱥᱮᱫᱟᱭ ᱠᱷᱚᱱ ᱠᱚ ᱞᱟᱹᱲᱦᱟᱹᱭ ᱟᱠᱟᱫ ᱛᱟᱵᱚᱱᱟ᱾ ᱱᱤᱛᱚᱜ ᱫᱚ ᱱᱟᱜᱟᱢ ᱨᱮᱱᱟᱜ ᱱᱤᱭᱚᱢ ᱞᱮᱠᱟ ᱛᱮᱜᱮ ᱱᱤᱛᱚᱜ ᱡᱟᱦᱟᱸᱭ ᱱᱚᱰᱮ ᱟᱵᱚ ᱢᱮᱱᱟᱜ ᱵᱚᱱᱟ, ᱟᱵᱚᱣᱟᱜ ᱛᱟᱨᱮᱱ ᱨᱮ ᱚᱱᱟ ᱞᱟᱫᱮ ᱠᱟᱱᱟ᱾ ᱱᱚᱰᱮ ᱮᱱᱟᱝ ᱜᱮ ᱞᱟᱹᱭ ᱦᱩᱭᱮᱱᱟ, ᱟᱵᱚ 22 ᱜᱚᱴᱟᱝ ᱥᱚᱝᱥᱛᱷᱟ, ᱢᱟᱱᱮ 22ᱴᱤ ᱥᱚᱝᱥᱛᱷᱟ ᱢᱤᱫ ᱠᱟᱛᱮ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱱᱤᱛᱚᱜ ᱮ ᱠᱟᱹᱢᱤᱭᱮᱫᱟ, ᱱᱚᱣᱟ ᱫᱚ ᱵᱷᱟᱨᱚᱛᱵᱚᱨᱥᱚ ᱨᱮᱱᱟᱜ ᱫᱷᱚᱨᱚᱢ ᱞᱟᱹᱲᱦᱟᱹᱭ ᱨᱮᱱᱟᱜ ᱱᱟᱜᱟᱢ ᱨᱮ ᱟᱹᱰᱤ ᱢᱟᱨᱟᱝ ᱢᱤᱫᱴᱟᱝ ᱯᱟᱹᱣᱲᱤ ᱵᱚᱱ ᱜᱤᱰᱤ ᱠᱟᱫᱟ᱾ ᱪᱮᱫᱟᱜ ᱥᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱫᱷᱚᱨᱚᱢ ᱤᱫᱤ ᱠᱟᱛᱮ ᱱᱚᱜᱼᱚ ᱱᱚᱝᱠᱟᱱ ᱞᱟᱲᱟᱣᱱᱟ ᱫᱚ ᱵᱟᱝ ᱧᱮᱞ ᱟᱠᱟᱱᱟ᱾ ᱟᱨ ᱟᱹᱫᱤᱵᱟᱹᱥᱤ ᱠᱚ ᱟᱠᱚᱣᱟᱜ ᱟᱛᱛᱚ ᱯᱚᱨᱤᱪᱚᱭ, ᱡᱟᱦᱟᱸ ᱫᱚᱠᱚ ᱢᱮᱱ ᱮᱫᱟ ᱮᱱᱴᱤᱴᱤ, ᱚᱱᱟ ᱡᱟᱹᱛᱤ ᱥᱚᱛᱛᱟ ᱵᱟᱧᱪᱟᱣ ᱨᱮᱱᱟᱜ ᱞᱟᱹᱲᱦᱟᱹᱭ ᱨᱮ ᱫᱷᱚᱨᱚᱢ ᱨᱮᱱᱟᱜ ᱡᱟᱦᱟᱸ ᱮᱱᱮᱢ ᱢᱮᱱᱟᱜᱼᱟ, ᱦᱚᱸᱜᱼᱚ ᱱᱚᱣᱟ ᱫᱤᱥᱚᱢ ᱦᱚᱲ ᱵᱚᱱ ᱵᱟᱲᱟᱭ ᱦᱚᱪᱚ ᱠᱚ ᱞᱟᱹᱜᱤᱫ ᱛᱮ, ᱟᱨ ᱫᱷᱚᱨᱚᱢ ᱵᱮᱲᱦᱟᱭ ᱛᱮᱜᱮ ᱢᱤᱫᱴᱟᱝ ᱢᱟᱹᱱᱢᱤ, ᱢᱤᱫᱴᱟᱝ ᱥᱟᱶᱛᱟ ᱥᱮ ᱢᱤᱫᱴᱟᱝ ᱥᱚᱵᱷᱭᱚᱛᱟ ᱫᱚ ᱵᱟᱧᱪᱟᱜᱼᱟ᱾ ᱟᱨ ᱚᱱᱟ ᱫᱷᱚᱨᱚᱢ ᱞᱟᱹᱲᱦᱟᱹᱭ ᱨᱮ ᱛᱮᱦᱮᱧ ᱟᱵᱚ ᱥᱟᱱᱛᱟᱲ ᱵᱚᱭᱦᱟ ᱜᱮᱵᱚᱱ ᱞᱟᱦᱟ ᱟᱠᱟᱱᱟ᱾ ᱥᱟᱱᱛᱟᱲ ᱫᱚ ᱥᱮᱫᱟᱭ ᱠᱷᱚᱱ ᱜᱮ ᱟᱵᱚ ᱫᱚᱵᱚᱱ ᱞᱟᱦᱟ ᱦᱮᱡ ᱟᱠᱟᱱᱟ᱾ ᱯᱟᱹᱦᱤᱞ ᱵᱨᱤᱴᱤᱥ ᱟᱢᱚᱞ ᱠᱷᱚᱱ ᱡᱟᱦᱟᱸ ᱞᱟᱹᱲᱦᱟᱹᱭ ᱟᱵᱚ ᱱᱟᱜᱟᱢ ᱨᱮᱵᱚᱱ ᱧᱟᱢ ᱟᱠᱟᱫᱟ, ᱵᱨᱤᱴᱤᱥ ᱥᱟᱥᱚᱱᱤᱭᱟᱹ ᱠᱚ ᱵᱤᱨᱩᱫᱽ ᱨᱮ ᱯᱨᱚᱛᱷᱚᱢ ᱥᱟᱱᱛᱟᱲ ᱦᱚᱯᱚᱱ ᱜᱮ ᱟᱜᱼᱥᱟᱨ ᱠᱟᱹᱯᱤ ᱥᱟᱵ ᱠᱟᱛᱮ ᱞᱟᱹᱲᱦᱟᱹᱭ ᱨᱮᱱᱟᱜ ᱰᱟᱹᱦᱤ ᱨᱮᱠᱚ ᱟᱬᱜᱚ ᱞᱮᱱᱟ ᱛᱤᱞᱠᱟᱹ ᱢᱩᱨᱢᱩᱣᱟᱜ ᱟᱹᱭᱩᱨ ᱛᱮ 1770 ᱥᱟᱞ ᱨᱮ᱾ ᱛᱚ ᱛᱮᱦᱮᱧ ᱠᱷᱚᱱ ᱞᱟᱹᱭ ᱞᱮᱠᱷᱟᱱ 274 ᱵᱚᱪᱷᱚᱨ ᱢᱟᱲᱟᱝ ᱨᱮ ᱥᱟᱱᱛᱟᱲ ᱵᱚᱭᱦᱟ ᱟᱜᱼᱥᱟᱨ ᱠᱟᱹᱯᱤ ᱟᱛᱮ ᱵᱨᱤᱴᱤᱥᱟᱜ ᱥᱟᱥᱚᱱ ᱵᱤᱨᱩᱫᱽ ᱨᱮᱵᱚᱱ ᱞᱟᱹᱲᱦᱟᱹᱭ ᱞᱟᱜᱼᱟ, ᱟᱵᱚᱣᱟᱜ ᱚᱱᱟ ᱡᱟᱹᱛᱤ ᱥᱚᱛᱛᱟ ᱨᱚᱠᱠᱷᱟ, ᱟᱵᱚᱣᱟᱜ ᱟᱛᱢᱚᱨᱡᱟᱫᱟ ᱨᱚᱠᱠᱷᱟ ᱞᱟᱹᱜᱤᱫ᱾ ᱚᱱᱟᱜᱮ ᱟᱨᱦᱚᱸ ᱟᱹᱰᱤ ᱢᱟᱨᱟᱝ ᱛᱮᱵᱚᱱ ᱧᱮᱞ ᱧᱟᱢ ᱞᱮᱫᱟ 1855 ᱥᱟᱞ᱾ ᱛᱮᱦᱮᱧ ᱠᱷᱚᱱ 169 ᱵᱚᱪᱷᱚᱨ ᱢᱟᱲᱟᱝ ᱥᱤᱫᱩ ᱠᱟᱹᱱᱩ ᱛᱟᱹᱠᱤᱱ ᱟᱜᱼᱥᱟᱨ ᱠᱟᱹᱯᱤ ᱟᱨᱦᱚᱸ ᱠᱤᱱ ᱡᱷᱟᱞᱠᱟᱣ ᱞᱮᱫᱟ ᱵᱨᱤᱴᱤᱥ ᱥᱟᱥᱚᱱᱤᱭᱟᱹ ᱵᱤᱨᱩᱫᱽ ᱨᱮ᱾ ᱡᱟᱦᱟᱸ 1942 ᱥᱟᱞ ᱨᱮ ᱵᱷᱟᱨᱚᱛ ᱪᱷᱟᱲᱚ ᱟᱱᱫᱳᱞᱚᱱ ᱠᱚ ᱢᱮᱱ ᱮᱫᱟ, ᱚᱱᱟ ᱠᱷᱚᱱ ᱟᱹᱰᱤ ᱢᱟᱲᱟᱝ ᱨᱮ ᱥᱤᱫᱩ ᱠᱟᱹᱱᱩ ᱛᱟᱹᱠᱤᱱ ᱜᱮ ᱯᱨᱚᱛᱷᱚᱢ ᱠᱤᱱ ᱦᱮᱠᱟᱛ ᱞᱟᱜᱼᱟ ᱡᱮ ᱵᱨᱤᱴᱤᱥ, ᱟᱯᱮ ᱫᱚ ᱵᱷᱟᱨᱚᱛ ᱫᱤᱥᱚᱢ ᱠᱷᱚᱱ ᱫᱚ ᱪᱟᱞᱟᱣ ᱡᱚᱝ ᱯᱮ, ᱱᱚᱣᱟ ᱫᱤᱥᱚᱢ ᱫᱚ ᱟᱞᱮᱭᱟᱜ ᱠᱟᱱᱟ, ᱠᱷᱟᱡᱽᱱᱟ ᱫᱚ ᱪᱮᱫᱟᱜ ᱞᱮ ᱮᱢᱟ? ᱮᱵᱚᱝ ᱱᱚᱜᱼᱚᱭ ᱡᱮ ᱢᱤᱫᱴᱟᱝ ᱳᱭᱛᱤᱦᱟᱥᱤᱠ ᱜᱷᱚᱴᱚᱱᱟ, ᱵᱷᱟᱨᱚᱛ ᱨᱮ ᱮᱠᱢᱟᱛᱨᱚ ᱥᱟᱱᱛᱟᱲ ᱜᱮ ᱯᱳᱭᱞᱳ ᱵᱨᱤᱴᱤᱥ ᱥᱚᱨᱠᱟᱨᱟᱜ ᱯᱟᱨᱢᱟᱱᱮᱱᱴ ᱥᱮᱴᱮᱞᱢᱮᱱᱴ ᱵᱤᱨᱩᱫᱽ ᱨᱮ ᱞᱟᱹᱲᱦᱟᱹᱭ ᱫᱚᱠᱚ ᱮᱦᱚᱵ ᱟᱠᱟᱫᱟ᱾ What is permanent settlement? ᱡᱟᱦᱟᱸ 1793 ᱥᱟᱞ ᱨᱮ ᱵᱷᱟᱨᱚᱛ ᱨᱮ ᱡᱚᱢᱤᱫᱟᱨᱤ ᱯᱚᱫᱽᱫᱷᱚᱛᱤ ᱮᱦᱚᱵ ᱮᱱᱟ, ᱮᱵᱚᱝ ᱚᱱᱟ ᱮᱦᱚᱵ ᱛᱟᱞᱟᱛᱮ ᱥᱟᱱᱛᱟᱲ ᱚᱛ ᱦᱟᱥᱟ ᱠᱚ ᱫᱚᱠᱷᱚᱞᱮᱫ ᱛᱟᱵᱚᱱ ᱛᱟᱦᱮᱸᱫ, ᱡᱚᱢᱤᱫᱟᱨ, ᱡᱳᱛᱫᱟᱨ, ᱢᱚᱦᱟᱡᱚᱱ ᱠᱚ ᱡᱟᱦᱮᱨ ᱠᱷᱚᱱ ᱦᱚᱸᱛᱚ ᱠᱚ ᱞᱟᱜᱟᱭᱮᱫ ᱵᱚᱱ ᱛᱟᱦᱮᱸᱫ᱾ ᱚᱱᱟᱛᱮ ᱥᱟᱹᱨᱤ ᱫᱷᱚᱨᱚᱢ ᱨᱮ ᱵᱷᱚᱨ ᱠᱟᱛᱮ ᱜᱮ 1855 ᱥᱟᱞ ᱨᱮᱱᱟᱜ 30 ᱡᱩᱱ ᱥᱟᱨᱡᱚᱢ ᱜᱤᱨᱟᱹ ᱠᱤᱱ ᱟᱥᱮᱱ ᱦᱚᱪᱚ ᱞᱮᱫ ᱛᱮ 30 ᱡᱩᱱ ᱦᱤᱞᱳᱜ ᱩᱱᱟᱹᱜ 10,000 ᱠᱷᱚᱱ ᱦᱚᱸ ᱵᱮᱥᱤ ᱥᱟᱱᱛᱟᱲ ᱠᱤᱱ ᱡᱟᱣᱨᱟ ᱞᱮᱫ ᱠᱚᱣᱟ ᱵᱷᱟᱜᱽᱱᱟᱰᱤ ᱰᱟᱹᱦᱤ ᱨᱮ᱾ ᱛᱚ ᱱᱚᱣᱟ ᱫᱚ ᱛᱤᱱ ᱢᱟᱨᱟᱝ ᱢᱤᱫᱴᱟᱝ ᱞᱟᱹᱲᱦᱟᱹᱭ, ᱟᱨ ᱚᱱᱟ ᱞᱟᱹᱲᱦᱟᱹᱭ ᱨᱮᱦᱚᱸ ᱥᱟᱹᱨᱤ ᱫᱷᱚᱨᱚᱢ ᱨᱮᱱᱟᱜ ᱫᱟᱲᱮ ᱠᱤᱱ ᱧᱟᱢ ᱞᱟᱜᱼᱟ᱾ ᱟᱵᱚ ᱥᱟᱱᱛᱟᱲ ᱥᱟᱶᱛᱟ ᱢᱩᱦᱤᱢ ᱨᱮᱵᱚᱱ ᱧᱩᱨ ᱞᱮᱱᱠᱷᱟᱱ ᱟᱵᱚ ᱥᱟᱨᱡᱚᱢ ᱜᱤᱨᱟᱹ ᱵᱚᱱ ᱟᱥᱮᱱᱟ ᱜᱚᱴᱟ ᱫᱷᱟᱹᱨᱛᱤ, ᱟᱨ ᱫᱤᱥᱚᱢ ᱨᱮᱱ ᱦᱚᱲ ᱴᱷᱮᱱ ᱟᱵᱚ ᱵᱚᱱ ᱥᱮᱴᱮᱨᱟ ᱟᱵᱚᱣᱟᱜ ᱢᱚᱱᱮᱨ ᱠᱟᱛᱷᱟ, ᱟᱨ ᱚᱱᱟ ᱢᱩᱦᱤᱢ ᱠᱷᱚᱱ ᱪᱤᱠᱟᱹᱛᱮᱵᱚᱱ ᱫᱩᱜᱚᱜᱼᱟ, ᱪᱤᱠᱟᱹᱛᱮᱵᱚᱱ ᱞᱟᱲᱟ ᱫᱩᱜᱚᱜᱼᱟ, ᱚᱱᱟ ᱨᱮᱱᱟᱜ ᱠᱟᱛᱷᱟ ᱠᱚᱵᱚᱱ ᱜᱟᱞᱚᱪᱟ᱾ ᱱᱚᱜᱼᱚᱭ ᱡᱮ ᱱᱚᱜᱼᱚ ᱱᱚᱝᱠᱟᱱ ᱠᱟᱹᱢᱤ ᱦᱚᱨᱟ ᱨᱮ ᱥᱟᱹᱨᱤ ᱫᱷᱚᱨᱚᱢ ᱩᱱ ᱚᱠᱛᱚ ᱨᱮᱦᱚᱸ ᱥᱤᱫᱩ ᱠᱟᱹᱱᱩ ᱠᱤᱱ ᱵᱮᱵᱚᱦᱟᱨ ᱞᱟᱜᱼᱟ᱾ ᱥᱟᱨᱡᱚᱢ ᱜᱤᱨᱟᱹ ᱟᱥᱮᱱ ᱛᱟᱞᱟᱛᱮ ᱦᱚᱲ ᱠᱤᱱ ᱡᱟᱣᱨᱟ ᱞᱮᱫ ᱠᱚᱣᱟ᱾ ᱚᱱᱟ ᱛᱮᱦᱮᱧ ᱟᱵᱚ ᱛᱮᱦᱮᱧ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱯᱚᱨᱮ ᱛᱮᱦᱮᱧ ᱚᱱᱟ ᱟᱵᱚ ᱵᱚᱱ ᱩᱭᱦᱟᱹᱨ ᱧᱟᱢᱮᱫᱼᱟ᱾ ᱮᱵᱚᱝ ᱚᱱᱟ ᱦᱚᱛᱮᱡ ᱛᱮ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚ ᱛᱟᱵᱚᱱᱟ ᱟᱵᱚᱨᱮᱱ ᱱᱚᱣᱟ ᱥᱚᱝᱥᱛᱷᱟ ᱨᱮᱱ ᱟᱹᱭᱩᱨᱤᱭᱟᱹ, ᱟᱵᱚ ᱟᱥᱮᱠᱟ ᱳᱭᱮᱥᱴ ᱵᱮᱝᱜᱚᱞ ᱢᱟᱹᱡᱷᱤ ᱯᱟᱨᱜᱟᱱᱟ ᱢᱚᱦᱚᱞ, ᱛᱟᱨᱯᱚᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱛᱟᱨᱯᱚᱨᱮ ᱯᱟᱹᱴᱷᱩᱣᱟᱹ ᱜᱟᱶᱛᱟ, ᱱᱚᱝᱠᱟ ᱠᱟᱛᱮ ᱡᱟᱦᱟᱸᱭ 22ᱴᱤ ᱥᱚᱝᱜᱚᱴᱷᱚᱱ ᱨᱮᱱᱟᱜ ᱡᱟᱦᱟᱸ ᱧᱩᱛᱩᱢ ᱱᱤᱛᱚᱜ ᱜᱮ ᱟᱵᱚ ᱥᱚᱵᱷᱟ ᱪᱟᱪᱟᱞᱟᱣᱤᱡ ᱜᱩᱨᱩᱯᱚᱫᱚ ᱦᱟᱸᱥᱫᱟ ᱜᱚᱢᱠᱮ ᱡᱟᱦᱟᱸᱭ ᱞᱟᱹᱭ ᱟᱸᱡᱚᱢᱟᱫ ᱵᱚᱱᱟᱭ, ᱱᱩᱠᱩ ᱚᱱᱛᱚᱛᱚ ᱱᱚᱜᱼᱚᱭ 5 ᱡᱟᱱᱩᱣᱟᱨᱤ 2021 ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱞᱟᱹᱭ ᱫᱚᱦᱲᱟᱭᱮᱫ ᱜᱮ ᱛᱟᱵᱚᱱᱟ᱾ ᱱᱚᱣᱟ ᱫᱚ ᱞᱟᱹᱭ ᱟᱠᱟ ᱜᱮ ᱛᱟᱦᱮᱱ ᱦᱩᱭᱩᱜ ᱛᱟᱵᱚᱱᱟ ᱡᱮ ᱱᱟᱜᱟᱢ ᱫᱚ ᱚᱠᱟ ᱞᱮᱠᱟᱛᱮ ᱛᱮᱭᱟᱨᱚᱜ ᱠᱟᱱ ᱛᱟᱵᱚᱱᱟ᱾ ᱡᱚᱠᱷᱚᱱ 2019 ᱥᱟᱞ ᱨᱮᱱᱟᱜ ᱡᱟᱱᱩᱣᱟᱨᱤ ᱪᱟᱸᱫᱳ ᱨᱮ ᱵᱷᱟᱨᱚᱛ ᱥᱚᱨᱠᱟᱨ ᱥᱤᱴᱤᱡᱮᱱᱥᱤᱯ ᱟᱢᱮᱱᱰᱢᱮᱱᱴ ᱮᱠᱴ ᱡᱚᱠᱷᱚᱱᱮ ᱪᱟᱹᱞᱩ ᱠᱮᱫᱟ, ᱯᱟᱥ ᱦᱚᱪᱚ ᱠᱮᱫᱟᱭ, ᱚᱸᱰᱮ ᱢᱟᱛᱨᱚ ᱛᱩᱨᱩᱭ ᱜᱚᱴᱟᱝ ᱫᱷᱚᱨᱚᱢ ᱨᱮᱱᱟᱜ ᱠᱟᱛᱷᱟᱭ ᱩᱞᱞᱮᱠᱷ ᱠᱮᱫᱟ᱾ ᱚᱱᱟ ᱛᱩᱨᱩᱭ ᱜᱚᱴᱟᱝ ᱫᱷᱚᱨᱚᱢ ᱵᱷᱤᱛᱨᱤ ᱨᱮ ᱥᱟᱹᱨᱤ ᱫᱷᱚᱨᱚᱢ ᱵᱟᱝ ᱛᱟᱦᱮᱸ ᱠᱟᱱᱟ, ᱥᱮ ᱮᱴᱟᱜ ᱠᱳᱱᱳ ᱟᱹᱫᱤᱵᱟᱹᱥᱤᱭᱟᱜ ᱫᱷᱚᱨᱚᱢ ᱵᱟᱝ ᱛᱟᱦᱮᱸ ᱠᱟᱱᱟ᱾ ᱢᱟᱱᱮ ᱡᱟᱦᱟᱸᱭ ᱟᱹᱫᱤᱵᱟᱹᱥᱤ ᱵᱷᱟᱨᱚᱛ ᱨᱮᱱ ᱡᱷᱚᱛᱚ ᱠᱷᱚᱱ ᱟᱹᱜᱤᱞ ᱢᱟᱹᱱᱢᱤ ᱠᱟᱱᱟ ᱠᱚ, ᱩᱱᱠᱩᱣᱟᱜ ᱠᱟᱛᱷᱟ ᱵᱟᱝ ᱩᱭᱦᱟᱹᱨ ᱠᱟᱛᱮ ᱱᱚᱣᱟ ᱠᱚ ᱠᱚᱨᱟᱣ ᱠᱮᱫᱟ᱾ ᱟᱫᱚ ᱱᱩᱠᱩ ᱵᱷᱟᱨᱚᱛ ᱫᱤᱥᱚᱢ ᱨᱮ ᱡᱷᱚᱛᱚ ᱠᱷᱚᱱ ᱟᱹᱜᱤᱞ ᱢᱟᱹᱱᱢᱤ ᱠᱟᱱ ᱫᱚᱠᱚ, ᱚᱱᱟ ᱨᱮᱱᱟᱜ ᱯᱨᱚᱢᱟᱱ ᱛᱚ ᱵᱤᱜᱽᱜᱟᱱ ᱦᱚᱸᱭ ᱮᱢ ᱟᱠᱟᱫᱟ, ᱤᱛᱤᱦᱟᱥ ᱦᱚᱸᱭ ᱮᱢ ᱟᱠᱟᱫᱟ, ᱱᱚᱰᱮ ᱞᱤᱝᱜᱩᱭᱤᱥᱴ ᱠᱚ ᱮᱢ ᱟᱠᱟᱫᱟ, ᱥᱳᱥᱤᱭᱳᱞᱚᱡᱤᱥᱴ ᱠᱚ ᱮᱢ ᱟᱠᱟᱫᱟ, ᱮᱱᱛᱷᱨᱳᱯᱳᱞᱚᱡᱤᱥᱴ ᱠᱚ ᱮᱢ ᱟᱠᱟᱫᱟ᱾ ᱡᱟᱦᱟᱸᱭ ᱡᱟᱦᱟᱸᱭ ᱠᱚᱣᱟᱜ ᱨᱮᱠᱚᱨᱰ ᱥᱮ ᱨᱮᱠᱚᱢᱮᱱᱰᱮᱥᱚᱱ ᱪᱮᱛᱟᱱ ᱨᱮ ᱥᱚᱨᱠᱟᱨ ᱟᱠᱚᱣᱟᱜ ᱥᱤᱫᱽᱫᱷᱟᱱᱛᱚ ᱠᱚ ᱦᱟᱛᱟᱣᱟ, ᱯᱚᱞᱤᱥᱤ ᱠᱚ ᱛᱮᱭᱟᱨᱟ, ᱦᱚᱸᱜᱼᱚ ᱱᱚᱝᱠᱟᱱ ᱯᱨᱚᱛᱤᱴᱤ ᱥᱚᱝᱥᱛᱷᱟ ᱠᱷᱚᱱ ᱥᱟᱱᱛᱟᱲ, ᱟᱹᱫᱤᱵᱟᱹᱥᱤ, ᱢᱮᱱᱮᱠ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ ᱡᱮ ᱵᱷᱟᱨᱚᱛ ᱨᱮᱱ ᱢᱟᱨᱮ ᱢᱟᱹᱱᱢᱤ ᱠᱟᱱᱟ ᱠᱚ, ᱦᱚᱸᱜᱼᱚ ᱱᱚᱣᱟ ᱠᱟᱛᱷᱟ ᱠᱚ ᱞᱟᱹᱭ ᱦᱚᱴᱚ ᱟᱠᱟᱫᱟ᱾ ᱚᱱᱟᱜᱮ ᱟᱵᱚ ᱤᱱᱴᱟᱨᱱᱮᱴ ᱨᱮ ᱜᱚᱴᱟ ᱯᱮ ᱯᱟᱸᱡᱟ ᱧᱟᱢ ᱛᱟᱵᱚᱱᱟ ᱪᱮᱫ ᱚᱞ ᱢᱮᱱᱟᱜᱼᱟ᱾ ᱛᱚ ᱚᱱᱟ ᱤᱱᱴᱟᱨᱱᱮᱴ ᱨᱮ ᱟᱵᱚ ᱱᱚᱣᱟ ᱵᱚᱱ ᱧᱮᱞ ᱟᱠᱟᱫᱟ ᱡᱮ ᱥᱟᱱᱛᱟᱲ ᱫᱚ ᱚᱥᱴᱨᱳ ᱮᱥᱤᱭᱟᱴᱤᱠ ᱜᱳᱥᱴᱷᱤ ᱨᱮᱱ ᱠᱟᱱᱟ ᱵᱚᱱ, ᱡᱷᱚᱛᱚ ᱠᱷᱚᱱ ᱢᱟᱨᱮ ᱦᱩᱭᱩᱜ᱾ ᱞᱟᱹᱭ ᱠᱟᱫᱟ ᱠᱚ 60,000 ᱵᱚᱪᱷᱚᱨ ᱢᱟᱲᱟᱝ ᱡᱟᱦᱟᱸ ᱯᱷᱚᱥᱤᱞ ᱧᱟᱢ ᱟᱠᱟᱱᱟ, ᱚᱱᱟ ᱫᱚ ᱟᱵᱚᱣᱟᱜ ᱠᱟᱱᱟ, ᱟᱵᱚᱨᱮᱱ ᱦᱟᱯᱲᱟᱢ ᱠᱚᱣᱟᱜ ᱠᱟᱱᱟ᱾ ᱚᱱᱟᱛᱮ ᱩᱱᱠᱩᱣᱟᱜ DNA test ᱨᱮᱱᱟᱜ ᱨᱮᱡᱟᱞᱴ ᱥᱟᱶ ᱱᱟᱦᱟᱜ ᱡᱩᱜᱽ ᱨᱮᱱ ᱥᱟᱱᱛᱟᱲ, ᱢᱩᱸᱰᱟᱹ, ᱦᱳ, ᱠᱷᱟᱲᱤᱭᱟ, ᱱᱚᱣᱟ ᱠᱚ ᱢᱤᱫᱚᱜ ᱠᱟᱱᱟ᱾ ᱟᱫᱚ ᱚᱱᱟ ᱦᱚᱛᱮᱡ ᱛᱮ ᱟᱵᱚ ᱵᱚᱱ ᱞᱟᱹᱭ ᱮᱫᱟ ᱥᱟᱹᱨᱤ ᱫᱷᱚᱨᱚᱢ ᱫᱚ ᱡᱷᱚᱛᱚ ᱠᱷᱚᱱ ᱢᱟᱨᱮ ᱫᱷᱚᱨᱚᱢ ᱠᱟᱱᱟ᱾ ᱟᱨ ᱚᱱᱟ ᱞᱟᱹᱜᱤᱫ ᱛᱮᱦᱮᱧ ᱱᱚᱰᱮ ᱵᱚᱱ ᱦᱮᱡ ᱟᱠᱟᱱᱟ᱾ ᱟᱫᱚ ᱚᱱᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱨᱮ ᱪᱮᱫᱟᱜ ᱵᱚᱱ ᱦᱮᱡ ᱟᱠᱟᱱᱟ? ᱥᱚᱝᱵᱤᱫᱷᱟᱱ ᱨᱮᱫᱚ ᱟᱵᱚ ᱵᱷᱟᱜᱮ ᱴᱷᱤᱠ ᱵᱚᱱ ᱵᱟᱲᱟᱭᱟ᱾ ᱥᱚᱝᱵᱤᱫᱷᱟᱱ ᱨᱮᱱᱟᱜ ᱦᱚᱞᱟ ᱡᱟᱦᱟᱸᱧ ᱞᱟᱹᱭ ᱠᱮᱫ ᱞᱮᱠᱟ, ᱟᱨᱴᱤᱠᱮᱞ 25 ᱟᱵᱚ ᱫᱷᱚᱨᱢᱟᱪᱚᱨᱚᱱ ᱨᱮᱱᱟᱜ ᱚᱫᱷᱤᱠᱟᱨ ᱮ ᱮᱢᱟᱵᱚᱱ ᱠᱟᱱᱟ᱾ ᱟᱨᱴᱤᱠᱮᱞ 26 ᱟᱵᱚᱭ ᱮᱢ ᱟᱠᱟᱫ ᱵᱚᱱᱟ ᱟᱵᱚᱣᱟᱜ ᱫᱷᱚᱨᱢᱚ ᱯᱨᱚᱪᱟᱨ ᱨᱮᱱᱟᱜ ᱚᱫᱷᱤᱠᱟᱨ᱾ ᱟᱨᱴᱤᱠᱮᱞ 27, 28 ᱨᱮᱫᱚ ᱟᱵᱚᱣᱟᱜ ᱫᱷᱚᱨᱢᱚ ᱯᱨᱚᱪᱟᱨ ᱞᱟᱹᱜᱤᱫ ᱥᱤᱠᱠᱷᱟ ᱯᱨᱚᱛᱤᱥᱴᱷᱟᱱ ᱛᱮᱭᱟᱨ ᱨᱮᱱᱟᱜ ᱟᱹᱭᱫᱟᱹᱨ ᱮ ᱮᱢ ᱟᱠᱟᱫ ᱵᱚᱱᱟ᱾ ᱟᱫᱚ ᱱᱚᱣᱟ ᱠᱚ ᱟᱹᱭᱫᱟᱹᱨ ᱛᱟᱦᱮᱱ ᱛᱩᱞᱩᱡ, ᱵᱟᱲᱟᱭ ᱛᱩᱞᱩᱡ ᱟᱵᱚ ᱢᱤᱫ ᱵᱟᱨ ᱦᱚᱲ ᱥᱟᱱᱛᱟᱲᱟᱜ ᱟᱠᱚᱣᱟᱜ ᱱᱤᱡᱚᱥᱥᱚ ᱫᱷᱚᱨᱢᱚ ᱵᱤᱥᱥᱟᱥ ᱠᱚ ᱫᱷᱚᱝᱥᱚᱭᱮᱫᱟ᱾ ᱚᱠᱚᱭ ᱫᱚ ᱱᱟᱣᱟ ᱦᱩᱫᱤᱥ ᱠᱚ ᱟᱹᱜᱩᱭᱮᱫᱟ, ᱢᱟᱨᱮ ᱦᱩᱫᱤᱥ ᱵᱚᱱ ᱵᱟᱹᱛᱤᱞᱟ᱾ ᱱᱩᱜᱼᱩ ᱱᱩᱠᱩ ᱫᱚ ᱢᱤᱢᱤᱫ ᱜᱚᱴᱟᱝ ᱥᱟᱶᱛᱟ ᱨᱮᱱ ᱦᱩᱛᱤ ᱠᱟᱱᱟ ᱠᱚ, ᱥᱟᱶᱛᱟ ᱠᱚ ᱵᱟᱹᱲᱤᱡ ᱮᱫᱟ᱾ ᱡᱟᱦᱟᱸ ᱨᱮᱠᱚ ᱞᱟᱹᱭᱫᱟ ᱳᱞᱰ is gold, ᱡᱚᱡᱚ ᱛᱤᱱᱟᱹᱜ ᱜᱮ ᱢᱟᱨᱮᱜᱼᱟ ᱩᱱᱟᱹᱜ ᱜᱮ ᱥᱮᱵᱮᱞᱚᱜᱼᱟ, ᱢᱟᱨᱮ ᱡᱤᱱᱤᱥ ᱜᱮ ᱡᱷᱚᱛᱚ ᱠᱷᱚᱱ ᱵᱷᱟᱜᱮᱭᱟ, ᱦᱚᱸᱜᱼᱚ ᱱᱚᱣᱟ ᱫᱷᱟᱨᱚᱱᱟ ᱨᱟᱹᱯᱩᱫ ᱠᱟᱛᱮ ᱠᱚ ᱪᱮᱥᱴᱟᱭᱮᱫᱟ ᱱᱟᱣᱟ ᱥᱚᱢᱟᱡᱽ ᱠᱚ ᱛᱮᱭᱟᱨᱟ᱾ ᱩᱱᱠᱩ ᱜᱚᱢᱠᱮ ᱠᱚ ᱟᱵᱚ ᱵᱚᱱ ᱠᱩᱞᱤ ᱠᱚᱣᱟ, ᱟᱢ ᱱᱟᱣᱟ ᱪᱤᱱᱛᱟᱹ, ᱱᱟᱣᱟ ᱵᱷᱟᱵᱽᱱᱟ ᱢᱟᱱᱮ ᱪᱮᱫ ᱮᱢ ᱵᱩᱡᱷᱟᱹᱣ ᱮᱫᱟ? ᱪᱮᱫ ᱫᱚ, ᱚᱠᱟᱴᱟᱜ ᱫᱚ ᱱᱟᱣᱟ? ᱚᱠᱟᱴᱟᱜ ᱫᱚ ᱢᱟᱨᱮ? ᱛᱮᱦᱮᱧ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱱᱚᱣᱟ ᱫᱷᱩᱲᱤ ᱫᱷᱟᱹᱨᱛᱤ ᱨᱮ, ᱩᱱᱤᱭᱟᱜ ᱡᱚᱠᱷᱚᱱ ᱱᱤᱢ ᱫᱟᱜ ᱢᱟᱹᱰᱤ, ᱢᱚᱬᱮ ᱢᱟᱦᱟ, ᱪᱷᱟᱹᱴᱭᱟᱹᱨ ᱠᱚ ᱦᱩᱭᱩᱜᱼᱟ, ᱱᱚᱣᱟ ᱵᱟᱫ ᱠᱟᱛᱮ ᱟᱢ ᱪᱮᱫ ᱮᱢ ᱪᱤᱠᱟᱹᱭᱟ? ᱡᱟᱦᱟᱸᱭ ᱱᱟᱣᱟ ᱦᱩᱫᱤᱥ ᱠᱟᱛᱷᱟ ᱯᱮ ᱞᱟᱹᱭᱮᱫ ᱛᱟᱵᱚᱱᱟ, ᱩᱱᱤ ᱚᱸᱰᱮ ᱞᱟᱹᱭ ᱦᱩᱭᱩᱜ ᱛᱟᱭᱟ᱾ ᱟᱨ ᱡᱟᱦᱟᱸᱭ ᱩᱱᱠᱩᱣᱟᱜ ᱠᱟᱛᱷᱟ ᱵᱷᱳᱜ ᱠᱟᱛᱮ ᱜᱚᱴᱟ ᱠᱚ ᱞᱟᱹᱭᱫᱟ, ᱩᱱᱠᱩ ᱵᱚᱭᱦᱟ ᱠᱚ ᱥᱚᱠᱚᱪ ᱠᱚᱣᱟ ᱵᱚᱱ, ᱢᱮᱛᱟ ᱠᱚᱣᱟ ᱵᱚᱱ, ᱪᱮᱫ ᱠᱟᱱ ᱛᱟᱯᱮᱭᱟ ᱟᱯᱮᱭᱟᱜ ᱩᱫᱽᱫᱮᱥᱥᱚ? ᱢᱟ ᱞᱟᱹᱭ ᱯᱮ᱾ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱟᱯᱮ ᱪᱮᱫ ᱯᱮ ᱠᱟᱹᱢᱤᱭᱟ? ᱱᱩᱠᱩ ᱟᱹᱫᱤᱵᱟᱹᱥᱤ ᱫᱷᱚᱨᱚᱢ, ᱱᱩᱠᱩ ᱥᱟᱨᱱᱟ ᱫᱷᱚᱨᱚᱢ, ᱥᱮ ᱟᱨᱦᱚᱸ ᱡᱟᱦᱟᱸᱭ ᱱᱟᱣᱟ ᱦᱩᱫᱤᱥ ᱠᱚ ᱞᱟᱹᱭᱫᱟ, they are to reply our questions. ᱡᱮ what will be the rituals during the birth? What will be the rituals during marriage ceremony? What will be the rituals during funeral? ᱞᱟᱹᱭ ᱫᱟᱲᱮᱭᱟᱜᱼᱟ ᱠᱚ? ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱤᱧ ᱛᱚ ᱜᱮᱨᱮᱱᱴᱤ ᱠᱟᱛᱮᱧ ᱞᱟᱹᱭ ᱫᱟᱲᱮᱭᱟᱜᱼᱟ, ᱡᱩᱫᱤ ᱚᱱᱠᱟᱱ ᱠᱚᱠᱚ ᱵᱟᱲᱟᱭ ᱠᱷᱟᱱ ᱱᱚᱰᱮ ᱦᱮᱡ ᱠᱟᱛᱮ ᱠᱚ ᱞᱟᱹᱭ ᱫᱟᱲᱮ ᱠᱮᱭᱟ᱾ ᱡᱟᱦᱟᱸ ᱨᱮᱜᱮ ᱠᱚ ᱞᱟᱹᱭ ᱦᱚᱪᱚᱣᱟᱱ, ᱤᱭᱩᱴᱤᱭᱩᱵ ᱨᱮᱦᱚᱸ ᱛᱚ ᱵᱟᱠᱚ ᱞᱟᱹᱭ ᱫᱟᱲᱮᱭᱟᱜ ᱠᱟᱱᱟ ᱡᱮ ᱵᱟᱯᱞᱟ ᱟᱹᱨᱤ ᱠᱚᱫᱚ ᱪᱮᱫ ᱞᱮᱠᱟ ᱠᱟᱱᱟ, ᱥᱟᱨᱱᱟ ᱫᱷᱚᱨᱚᱢ ᱨᱮᱱᱟᱜ ᱵᱟᱯᱞᱟ ᱟᱹᱨᱤ ᱪᱮᱫ ᱠᱟᱱᱟ, ᱟᱹᱫᱤᱵᱟᱹᱥᱤ ᱫᱷᱚᱨᱚᱢ ᱨᱮᱱᱟᱜ ᱵᱟᱯᱞᱟ ᱟᱹᱨᱤ ᱪᱮᱫ ᱠᱟᱱᱟ᱾ ᱟᱵᱚ ᱥᱟᱹᱨᱤ ᱫᱷᱚᱨᱚᱢ ᱦᱚᱲ ᱫᱚ ᱚᱲᱮ ᱚᱲᱯᱟᱛ ᱵᱚᱱ ᱞᱟᱹᱭ ᱤᱫᱤ ᱫᱟᱲᱮᱭᱟᱜᱼᱟ, ᱥᱟᱱᱟᱢᱟᱜ ᱵᱚᱱ ᱵᱟᱲᱟᱭᱟ᱾ ᱱᱚᱰᱮ ᱛᱤᱱᱟᱹᱜ ᱯᱮ ᱫᱩᱲᱩᱵ ᱟᱠᱟᱱ ᱛᱟᱵᱚᱱᱟ, ᱰᱟᱭᱟᱥ ᱨᱮᱱ ᱦᱚᱲ ᱠᱷᱚᱱ ᱟᱯᱮ ᱦᱚᱸ ᱠᱚᱢ ᱫᱚ ᱵᱟᱯᱮ ᱵᱟᱲᱟᱭᱟ, ᱟᱯᱮ ᱦᱚᱸᱛᱚ ᱯᱮ ᱵᱟᱲᱟᱭᱟ᱾ ᱱᱚᱰᱮ ᱡᱷᱚᱛᱚ ᱞᱟᱨᱱᱮᱰ ᱢᱮᱱ ᱵᱚᱱ ᱦᱮᱡ ᱟᱠᱟᱱᱟ, those who are very much conscious about our society, religion and culture. ᱛᱚ ᱦᱚᱸᱜᱼᱚ ᱱᱚᱣᱟ ᱠᱟᱛᱷᱟ ᱛᱮᱦᱮᱧ ᱵᱷᱟᱨᱚᱛ ᱫᱤᱥᱚᱢ ᱨᱮᱱ ᱥᱚᱨᱠᱟᱨ ᱴᱷᱮᱱ ᱟᱵᱚ ᱵᱚᱱ ᱮᱢ ᱟᱠᱟᱫᱟ᱾ ᱦᱚᱸᱜᱼᱚ ᱱᱚᱣᱟ ᱠᱟᱜᱚᱡᱽ ᱡᱟᱦᱟᱸᱭ ᱯᱮ ᱧᱟᱢ ᱟᱠᱟᱫ ᱛᱟᱵᱚᱱᱟ ᱡᱚᱛᱚ ᱦᱚᱲᱟᱜ ᱯᱷᱳᱞᱰᱟᱨ ᱨᱮ, ᱱᱚᱣᱟ ᱫᱚ ᱠᱤᱱᱛᱩ ᱥᱩᱫᱷᱩ ᱟᱵᱚ ᱟᱯᱮᱭᱟᱜ ᱛᱤᱨᱮ ᱦᱮᱡ ᱟᱠᱟᱱᱟ ᱛᱟ ᱫᱚ ᱵᱟᱝ, ᱱᱚᱣᱟ ᱫᱚ ᱵᱷᱟᱨᱚᱛ ᱥᱚᱨᱠᱟᱨ ᱴᱷᱮᱱ ᱦᱚᱸᱵᱚᱱ ᱠᱩᱞ ᱟᱠᱟᱫᱟ ᱟᱹᱰᱤ ᱫᱷᱟᱣ ᱛᱮ, ᱥᱩᱫᱷᱩ ᱢᱤᱫ ᱫᱷᱟᱣ ᱫᱚ ᱵᱟᱝ᱾ ᱛᱚ ᱱᱚᱰᱮ ᱟᱵᱚ ᱵᱚ ᱟᱹᱰᱤ ᱥᱚᱨᱴ ᱠᱟᱛᱷᱟ ᱛᱮᱵᱚᱱ ᱞᱟᱹᱭ ᱠᱮᱫᱟ, ᱢᱮᱱᱠᱷᱟᱱ ᱚᱱᱟ ᱫᱚ 1000 ᱯᱨᱤᱥᱴᱷᱟ ᱨᱮᱱᱟᱜ ᱵᱳᱭᱮᱢ ᱚᱞ ᱨᱮᱦᱚᱸ ᱵᱟᱝ ᱪᱟᱵᱟᱜᱼᱟ᱾ ᱟᱵᱚᱣᱟᱜ ᱱᱩᱱ ᱜᱚᱴᱟᱝ ᱢᱮᱱᱟᱜ ᱛᱟᱵᱚᱱᱟ᱾ ᱛᱮᱦᱮᱧ ᱚᱱᱟᱛᱮ ᱱᱚᱰᱮ ᱰᱟᱭᱟᱥ ᱨᱮ ᱡᱟᱦᱟᱸᱭ ᱠᱚ ᱫᱩᱲᱩᱵ ᱟᱠᱟᱱ ᱛᱟᱵᱚᱱᱟ, ᱟᱵᱚ ᱞᱮᱠᱟᱱ ᱜᱮ ᱥᱟᱫᱷᱟᱨᱚᱱ ᱦᱚᱲ ᱠᱟᱱ ᱛᱟᱵᱚᱱᱟ ᱠᱚ, ᱢᱮᱱᱠᱷᱟᱱ ᱟᱹᱰᱤ ᱚᱥᱟᱫᱷᱟᱨᱚᱱ ᱢᱤᱫᱴᱟᱝ ᱠᱟᱹᱢᱤ ᱨᱮᱱᱟᱜ ᱟᱸᱜᱤᱵᱷᱟᱨ ᱱᱩᱠᱩᱣᱟᱜ ᱛᱟᱨᱮᱱ ᱨᱮ᱾ ᱟᱯᱮ ᱦᱚᱸ ᱥᱟᱱᱟᱢ ᱠᱚ ᱡᱩᱫᱤ ᱥᱚᱦᱚᱡᱳᱜᱤᱛᱟ ᱵᱟᱯᱮ ᱮᱢ ᱛᱟᱵᱚᱱᱟ, ᱥᱮ ᱟᱵᱚᱣᱟᱜ ᱫᱷᱚᱨᱚᱢ ᱤᱫᱤ ᱠᱟᱛᱮ ᱡᱩᱫᱤ ᱟᱵᱚ ᱱᱚᱜᱼᱚ ᱱᱚᱝᱠᱟᱱ ᱨᱚᱯᱚᱲ ᱨᱮᱱᱟᱜ ᱜᱟᱞᱚᱪ ᱟᱠᱷᱲᱟ ᱠᱚ ᱡᱩᱫᱤ ᱵᱟᱵᱚᱱ ᱛᱮᱭᱟᱨᱟ, ᱛᱟᱦᱚᱞᱮ ᱟᱵᱚ ᱢᱚᱫᱽᱫᱷᱮ ᱢᱤᱫᱴᱟᱝ ᱠᱚᱢᱤᱭᱩᱱᱤᱠᱮᱥᱚᱱ ᱜᱮᱯ ᱛᱟᱦᱮᱱ ᱠᱟᱱᱟ᱾ ᱟᱵᱚ ᱫᱚ ᱚᱠᱚᱭ ᱠᱟᱱᱟ ᱵᱚᱱ, ᱚᱠᱟ ᱠᱷᱚᱱ ᱵᱚᱱ ᱦᱮᱡ ᱮᱱᱟ, ᱦᱚᱸᱜᱼᱚ ᱱᱟ ᱠᱚ ᱟᱵᱚ ᱵᱟᱲᱟᱭ ᱦᱩᱭᱩᱜ ᱛᱟᱵᱚᱱᱟ᱾ ᱥᱟᱱᱛᱟᱲ ᱜᱮ ᱮᱠᱢᱟᱛᱨᱚ ᱠᱟᱞᱪᱟᱨ ᱢᱮᱱᱟᱜ ᱛᱟᱵᱚᱱᱟ, ᱡᱟᱦᱟᱸᱭ ᱫᱟᱸᱥᱟᱭ ᱠᱚ ᱮᱱᱮᱡ ᱛᱟᱵᱚᱱᱟ, ᱥᱟᱲᱯᱟ ᱠᱚ ᱮᱱᱮᱡ ᱛᱟᱵᱚᱱᱟ, ᱫᱳᱸᱜᱮᱲ ᱠᱚ ᱫᱚᱱ ᱛᱟᱵᱚᱱᱟ, ᱵᱟᱯᱞᱟ ᱨᱮ ᱫᱚᱝ ᱠᱚ ᱮᱱᱮᱡᱟ, ᱫᱚᱝ ᱠᱚ ᱥᱮᱨᱮᱧᱟ᱾ ᱥᱟᱱᱛᱟᱲᱟᱜ ᱵᱟᱯᱞᱟ ᱨᱮᱜᱮ ᱮᱠᱢᱟᱛᱨᱚ ᱢᱮᱱᱟᱜᱼᱟ ᱡᱟᱦᱟᱸ ᱨᱮ ᱵᱟᱞᱟᱭᱟ ᱠᱚ ᱮᱱᱮᱡᱟ, ᱡᱟᱦᱟᱸ ᱨᱮ ᱥᱩᱱᱩᱢ ᱥᱟᱥᱟᱝ ᱠᱚ ᱚᱡᱚᱜᱟ᱾ ᱥᱟᱱᱛᱟᱲ ᱥᱚᱢᱟᱡᱽ ᱨᱮᱜᱮ ᱢᱮᱱᱟᱜᱼᱟ ᱥᱟᱥᱟᱝ ᱪᱷᱟᱰᱣᱤ ᱦᱚᱸᱠᱚ ᱦᱩᱭ ᱫᱟᱲᱮᱭᱟᱜᱼᱟ᱾ ᱵᱤᱱ ᱵᱟᱯᱞᱟ ᱛᱮ ᱢᱤᱫᱴᱟᱝ ᱠᱩᱲᱤ ᱜᱤᱫᱽᱨᱟᱹ ᱪᱷᱟᱰᱣᱤ ᱟᱭ ᱛᱤᱨᱮ? ᱥᱟᱥᱟᱝ ᱪᱷᱟᱰᱣᱤ᱾ ᱚᱱᱟ ᱥᱟᱥᱟᱝ ᱪᱷᱟᱰᱣᱤ ᱥᱤᱥᱴᱮᱢ ᱫᱚ ᱪᱮᱫ ᱠᱟᱱᱟ, ᱚᱱᱟ ᱦᱚᱸ ᱟᱵᱚ ᱫᱚ ᱵᱷᱟᱜᱮ ᱴᱷᱤᱠ ᱵᱚᱱ ᱵᱟᱲᱟᱭᱟ᱾ ᱛᱚ ᱚᱱᱟᱛᱮ ᱚᱲᱮ ᱚᱲᱯᱟᱛ ᱡᱚᱠᱷᱚᱱ ᱟᱵᱚ ᱵᱚᱱ ᱜᱟᱞᱢᱟᱨᱟᱜᱼᱟ, ᱮᱴᱟᱜ ᱫᱷᱚᱨᱚᱢ ᱡᱟᱦᱟᱸᱭ ᱠᱚ ᱞᱟᱹᱞᱟᱹᱭ ᱠᱟᱱᱟ, ᱧᱩᱛᱩᱢ ᱡᱟᱦᱟᱸᱭ ᱠᱚ ᱯᱟᱞᱴᱟᱣ ᱮᱫᱟ, ᱩᱱᱠᱩ ᱫᱚ ᱱᱚᱣᱟ ᱫᱚ ᱵᱟᱠᱚ ᱞᱟᱹᱭ ᱫᱟᱲᱮᱭᱟᱜᱼᱟ, ᱚᱦᱚ ᱠᱚ ᱞᱟᱹᱭ ᱠᱮᱭᱟ᱾ ᱚᱱᱟᱛᱮ ᱩᱱᱠᱩ ᱫᱚ ᱟᱵᱚ ᱠᱚᱫᱚ ᱠᱚ ᱮᱵᱷᱚᱭᱮᱰ ᱵᱚᱱᱟ, ᱟᱵᱚ ᱥᱟᱢᱟᱝ ᱨᱮ ᱩᱱᱠᱩ ᱵᱟᱠᱚ ᱦᱤᱡᱩᱜᱼᱟ, ᱦᱮᱡ ᱨᱮᱱᱟᱜ ᱫᱟᱲᱮ ᱦᱚᱸ ᱵᱟᱹᱱᱩᱜ ᱛᱟᱠᱚᱣᱟ, ᱥᱟᱦᱚᱥ ᱦᱚᱸ ᱵᱟᱹᱱᱩᱜ ᱛᱟᱠᱚᱣᱟ᱾ ᱚᱱᱟᱛᱮ ᱟᱵᱚ ᱡᱟᱦᱟᱸᱭ ᱱᱚᱰᱮ ᱵᱚᱱ ᱦᱮᱡ ᱟᱠᱟᱱᱟ, ᱞᱮᱠᱷᱟᱛᱮ ᱡᱟᱦᱟᱸ ᱩᱰᱟᱹᱝ ᱵᱚᱱ ᱠᱚᱢ ᱜᱮ ᱨᱮᱦᱚᱸ, ᱢᱮᱱᱠᱷᱟᱱ ᱠᱟᱹᱢᱤ ᱛᱮᱫᱚ ᱟᱹᱰᱤ ᱦᱟᱯᱲᱟᱜ ᱠᱟᱹᱢᱤ ᱵᱚᱱ ᱥᱟᱵ ᱟᱠᱟᱣᱱᱟ᱾ ᱵᱟᱝᱠᱷᱟᱱ ᱛᱮᱦᱮᱧ ᱵᱷᱟᱨᱚᱛ ᱥᱚᱨᱠᱟᱨ ᱥᱟᱹᱨᱤ ᱫᱷᱚᱨᱚᱢ ᱟᱛᱮ ᱩᱭᱦᱟᱹᱨ ᱵᱷᱟᱵᱽᱱᱟᱭᱟ? ᱵᱟᱝᱠᱷᱟᱱ ᱛᱮᱦᱮᱧ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱥᱟᱹᱨᱤ ᱫᱷᱚᱨᱚᱢ ᱵᱤᱞ ᱯᱟᱥᱚᱜᱼᱟ? ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱚᱨ ᱱᱚᱜᱼᱚᱭ ᱡᱮ ᱢᱤᱫᱴᱟᱝ ᱱᱟᱜᱟᱢ ᱵᱚᱱ ᱛᱮᱭᱟᱨ ᱟᱠᱟᱫᱟ, ᱱᱚᱣᱟ ᱫᱚ ᱟᱯᱮ ᱠᱚᱣᱟᱜ, ᱥᱟᱱᱟᱢ ᱠᱚᱣᱟᱜ ᱫᱟᱲᱮ, ᱟᱯᱮᱭᱟᱜ ᱫᱟᱲᱮ, ᱟᱯᱮᱭᱟᱜ ᱢᱚᱱᱮ ᱡᱳᱨ, ᱟᱯᱮᱭᱟᱜ ᱯᱟᱹᱛᱭᱟᱹᱣ, ᱥᱟᱹᱨᱤ ᱫᱷᱚᱨᱚᱢ ᱪᱮᱛᱟᱱ ᱨᱮ ᱟᱯᱮᱭᱟᱜ ᱯᱟᱹᱛᱭᱟᱹᱣ, ᱚᱱᱟ ᱪᱮᱛᱟᱱ ᱨᱮ ᱡᱟᱦᱟᱸ ᱵᱤᱥᱥᱟᱥ, ᱦᱚᱸᱜᱼᱚ ᱱᱟ ᱠᱚ ᱠᱟᱨᱚᱱ ᱛᱮᱜᱮ ᱛᱮᱦᱮᱧ ᱟᱵᱚ ᱫᱚ ᱱᱚᱰᱮ ᱵᱚᱱ ᱞᱟᱦᱟ ᱦᱮᱡ ᱟᱠᱟᱱᱟ᱾ ᱱᱤᱛᱚᱜ ᱟᱹᱰᱤ ᱡᱟᱭᱜᱟ ᱨᱮ ᱨᱟᱥᱛᱟ ᱚᱵᱚᱨᱳᱫᱷ ᱫᱟᱠᱚ, ᱟᱹᱰᱤ ᱠᱤᱪᱷᱩ ᱠᱚ ᱠᱚᱨᱟᱣ ᱮᱫᱟ᱾ ᱱᱤᱛᱚᱜ ᱜᱮᱵᱚᱱ ᱟᱸᱡᱚᱢ ᱮᱫᱟ, ᱱᱩᱠᱩ ᱚᱠᱚᱭ ᱡᱟᱦᱟᱸᱭ ᱮᱥᱴᱤ ᱵᱟᱝ ᱠᱟᱱᱟ ᱠᱚ, ᱩᱱᱠᱩ ᱮᱥᱴᱤ ᱥᱟᱱᱟᱭᱮᱫ ᱠᱚᱣᱟ ᱢᱟᱦᱟᱛᱚ ᱜᱳᱥᱴᱤ ᱠᱚᱦᱚᱸ᱾ ᱟᱫᱚ ᱪᱮᱫ ᱦᱤᱥᱟᱹᱵ ᱨᱮᱫᱚ ᱮᱥᱴᱤ ᱜᱮᱠᱚ ᱵᱟᱝ ᱠᱟᱱᱟ, ᱟᱫᱚ ᱡᱳᱨ ᱠᱟᱛᱮ ᱮᱥᱴᱤ ᱯᱚᱫ ᱩᱱᱠᱩ ᱟᱹᱫᱟᱹᱭ ᱥᱟᱱᱟᱭᱮᱫ ᱠᱚᱣᱟ, ᱥᱩᱵᱤᱫᱷᱟ ᱟᱹᱫᱟᱹᱭ ᱞᱟᱹᱜᱤᱫ᱾ ᱛᱮᱦᱮᱧ ᱡᱩᱫᱤ ᱟᱯᱱᱟᱨᱟᱜ ᱫᱷᱚᱨᱚᱢ ᱪᱮᱛᱟᱱ ᱨᱮ ᱟᱵᱚ ᱯᱟᱹᱛᱭᱟᱹᱣ ᱵᱟᱝ ᱛᱟᱦᱮᱱᱟ, ᱥᱟᱹᱨᱤ ᱫᱷᱚᱨᱚᱢ ᱡᱩᱫᱤ ᱵᱟᱵᱚᱱ ᱯᱨᱚᱪᱟᱨᱟ, ᱛᱟᱦᱚᱞᱮ ᱪᱤᱠᱟᱹᱛᱮᱢ ᱞᱟᱹᱭᱟ ᱱᱩᱭ ᱫᱚ ᱮᱥᱴᱤ ᱠᱟᱱᱟᱭ ᱥᱮ ᱵᱟᱝ ᱠᱟᱱᱟᱭ? ᱯᱨᱚᱛᱛᱮᱠᱴᱤ ᱟᱹᱫᱤᱵᱟᱹᱥᱤᱭᱟᱜ ᱱᱤᱡᱚᱥᱥᱚ ᱫᱷᱚᱨᱚᱢ ᱢᱮᱱᱟᱜ ᱛᱟᱠᱚᱣᱟ᱾ ᱱᱩᱠᱩ ᱢᱟᱦᱟᱛᱚ ᱦᱚᱲᱟᱜ ᱫᱚ ᱱᱤᱡᱚᱥᱥᱚ ᱫᱷᱚᱨᱢᱚ ᱫᱚ ᱵᱟᱹᱱᱩᱜ ᱛᱟᱠᱚᱣᱟ᱾ ᱩᱱᱠᱩ ᱫᱚ ᱦᱤᱱᱫᱩ ᱫᱷᱚᱨᱚᱢ ᱛᱮᱠᱚ ᱪᱟᱞᱟᱜ ᱠᱟᱱ ᱛᱟᱵᱚᱱᱟ᱾ ᱟᱨ ᱟᱹᱫᱤᱵᱟᱹᱥᱤ ᱞᱟᱹᱜᱤᱫ ᱛᱮ ᱱᱤᱛᱚᱜ ᱩᱱᱠᱩ ᱠᱚ ᱥᱟᱵ ᱟᱠᱟᱫᱟ ᱨᱟᱡᱽᱱᱳᱭᱛᱤᱠ ᱪᱟᱞ, ᱮᱵᱚᱝ ᱠᱮᱱᱫᱨᱚ ᱨᱟᱡᱽᱡᱚ ᱥᱚᱨᱠᱟᱨ ᱨᱮᱱ ᱡᱟᱦᱟᱸᱭ ᱫᱚᱞ, ᱩᱱᱠᱩᱣᱟᱜ ᱢᱚᱫᱚᱛ ᱦᱚᱸ ᱠᱚ ᱧᱟᱢ ᱮᱫᱟ ᱥᱚᱝᱠᱷᱟ ᱛᱚᱛᱛᱚ ᱧᱮᱞ ᱠᱟᱛᱮ᱾ ᱛᱮᱦᱮᱧ ᱟᱵᱚ ᱫᱚ ᱚᱱᱛᱮ ᱫᱚ ᱵᱟᱵᱚᱱ ᱠᱚᱭᱚᱜᱟ, ᱟᱵᱚ ᱫᱚ ᱜᱚᱵᱷᱢᱮᱱᱴ ᱵᱚᱱ ᱥᱟᱵᱮᱭᱟ᱾ ᱡᱟᱦᱟᱸᱭ ᱥᱤᱰᱩᱞ ᱴᱨᱟᱭᱤᱵ ᱨᱮᱱᱟᱜ ᱠᱨᱟᱭᱴᱮᱨᱤᱭᱟ ᱵᱟᱭ ᱯᱷᱩᱞᱯᱷᱤᱞ ᱮᱫᱟ, ᱪᱤᱠᱟᱹᱛᱮ ᱩᱱᱤ ᱱᱚᱰᱮ ᱦᱮᱡ ᱫᱟᱲᱮᱭᱟᱜᱼᱟᱭ? ᱱᱚᱣᱟ ᱦᱚᱸ ᱟᱵᱚ ᱞᱟᱹᱭ ᱦᱩᱭᱩᱜ ᱛᱟᱵᱚᱱᱟ᱾ ᱟᱵᱚᱣᱟᱜ ᱞᱟᱹᱲᱦᱟᱹᱭ ᱫᱚ ᱥᱚᱨᱠᱟᱨ ᱥᱟᱶ, ᱥᱚᱨᱠᱟᱨᱟᱜ ᱵᱷᱨᱟᱱᱛᱚ ᱱᱤᱛᱤ᱾ ᱛᱟ ᱢᱤᱫᱴᱟᱝ ᱫᱟᱲᱮ ᱡᱳᱨ ᱛᱮ ᱨᱟᱥᱛᱟᱧ ᱟᱴᱚᱠ ᱜᱚᱫᱟ, ᱢᱤᱫᱴᱟᱝ ᱦᱚᱲᱟᱜ ᱡᱟᱹᱛ ᱯᱟᱞᱴᱟᱜᱼᱟ? ᱤᱧ ᱦᱚᱨᱤᱧ ᱮᱥᱮᱫ ᱜᱚᱫ ᱠᱮᱫᱟ, ᱛᱟᱨᱯᱚᱨᱮ ᱠᱷᱟᱱ ᱜᱮ ᱤᱧ ᱨᱮᱱ ᱮᱸᱜᱟᱧ ᱦᱚᱯᱚᱱ ᱠᱤᱱ ᱯᱟᱞᱴᱟᱣ ᱫᱟᱲᱮᱭᱟᱜᱼᱟ? ᱮᱸᱜᱟᱛ ᱟᱯᱟᱛᱟᱜ ᱟᱢᱟᱜ ᱫᱷᱚᱨᱚᱢ ᱯᱟᱞᱴᱟᱜᱼᱟ ᱥᱮ ᱦᱟᱯᱲᱟᱢ ᱠᱚᱣᱟᱜ ᱫᱷᱚᱨᱚᱢ ᱯᱟᱞᱴᱟᱜᱼᱟ ᱥᱮ ᱡᱟᱹᱛ ᱯᱟᱞᱴᱟᱜᱼᱟ? ᱚᱠᱟ ᱦᱚᱸ ᱥᱚᱢᱵᱷᱚᱵ ᱵᱟᱝ ᱠᱟᱱᱟ᱾ And we have to speak it to the government. We have to speak the truth. ᱱᱚᱣᱟ ᱥᱟᱹᱨᱤ ᱠᱟᱛᱷᱟ ᱟᱵᱚ ᱜᱚᱵᱷᱢᱮᱱᱴ ᱥᱮᱫ ᱞᱟᱹᱭ ᱥᱚᱫᱚᱨ ᱦᱩᱭᱩᱜ ᱛᱟᱵᱚᱱᱟ᱾ ᱯᱨᱚᱛᱛᱮᱠᱴᱤ ᱥᱚᱝᱜᱚᱴᱷᱚᱱᱟᱜ ᱚᱫᱷᱤᱠᱟᱨ ᱢᱮᱱᱟᱜᱼᱟ, ᱪᱤᱴᱷᱤ ᱚᱞ ᱠᱟᱛᱮ ᱚᱱᱛᱚᱛᱚ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱴᱷᱮᱱ ᱵᱚᱱ ᱠᱩᱞ ᱢᱟ, ᱨᱟᱡᱽᱡᱚ ᱥᱚᱨᱠᱟᱨᱟᱜ ᱠᱟᱞᱪᱟᱨ ᱨᱤᱥᱟᱨᱪ ᱤᱱᱥᱴᱤᱴᱤᱭᱩᱴ ᱨᱮᱦᱚᱸ ᱵᱚᱱ ᱠᱩᱞᱟ, ᱨᱟᱡᱽᱡᱚ ᱥᱚᱨᱠᱟᱨ ᱴᱷᱮᱱ ᱵᱚᱱ ᱠᱩᱞᱟ, ᱠᱮᱱᱫᱨᱚ ᱥᱚᱨᱠᱟᱨ ᱴᱷᱮᱱ ᱵᱚᱱ ᱠᱩᱞᱟ, even Chief Justice of High Court, Supreme Court ᱨᱮᱦᱚᱸ ᱱᱚᱣᱟ ᱟᱵᱚ ᱵᱚᱱ ᱠᱩᱞᱟ᱾ ᱡᱮ ᱪᱤᱠᱟᱹᱛᱮ ᱢᱤᱫᱴᱟᱝ ᱚᱱᱱᱟᱭ ᱟᱱᱫᱳᱞᱚᱱ ᱠᱷᱟᱹᱛᱤᱨ ᱛᱮ ᱢᱤᱫᱴᱟᱝ ᱡᱟᱛᱤᱭᱚ ᱥᱴᱮᱴᱟᱥ, ᱦᱮᱸ, ᱩᱱᱠᱩᱣᱟᱜ ᱢᱟᱱᱮ ᱥᱴᱮᱴᱟᱥ ᱪᱤᱠᱟᱹᱛᱮ ᱯᱟᱞᱴᱟᱣ ᱫᱟᱲᱮᱭᱟᱜᱼᱟᱭ ᱥᱚᱨᱠᱟᱨ? ᱚᱦᱚᱛᱚᱭ ᱯᱟᱞᱴᱟᱣ ᱠᱮᱭᱟ᱾ ᱟᱨ ᱟᱵᱚ ᱡᱟᱦᱟᱸ ᱚᱸᱰᱮ ᱵᱚᱱ ᱧᱮᱞ ᱟᱠᱟᱫᱟ ᱱᱤᱛ ᱦᱟᱹᱵᱤᱡ ᱛᱮ, ᱥᱟᱨᱱᱟ ᱞᱟᱹᱭ ᱠᱟᱛᱮ ᱪᱮᱫ ᱞᱮᱠᱟ ᱟᱵᱚ ᱠᱚ ᱵᱤᱵᱷᱨᱟᱱᱛᱚᱭᱮᱫ ᱠᱚ ᱛᱟᱵᱚᱱᱟ ᱦᱚᱲ᱾ ᱥᱟᱨᱱᱟ ᱠᱟᱛᱷᱟ ᱫᱚ ᱥᱟᱱᱛᱟᱲ ᱠᱟᱛᱷᱟ ᱜᱮ ᱵᱟᱝ ᱠᱟᱱᱟ, ᱠᱤᱱᱛᱩ ᱟᱵᱚᱨᱮᱱ ᱠᱤᱪᱷᱩ ᱦᱚᱲ ᱩᱱᱠᱩ ᱟᱸᱡᱚᱢᱚᱜᱼᱟ ᱱᱚᱣᱟ ᱫᱚ ᱵᱟᱝᱢᱟ ᱠᱟᱹᱣᱰᱤ ᱛᱮᱠᱚ ᱯᱨᱚᱪᱟᱨ ᱦᱚᱪᱚᱭᱮᱫ ᱠᱚᱣᱟ᱾ ᱟᱵᱚ ᱴᱷᱮᱱ ᱫᱚ ᱯᱨᱚᱢᱟᱱ ᱠᱤᱪᱷᱩ ᱠᱤᱪᱷᱩ ᱢᱮᱱᱟᱜᱼᱟ, ᱡᱷᱚᱛᱚ ᱫᱚ ᱵᱟᱹᱱᱩᱜᱼᱟ, ᱢᱮᱱᱠᱷᱟᱱ ᱠᱤᱪᱷᱩ ᱦᱚᱲ ᱚᱱᱠᱟ ᱠᱚ ᱞᱟᱹᱞᱟᱹᱭ ᱠᱟᱱᱟ᱾ ᱟᱨ ᱡᱟᱦᱟᱸᱭ ᱦᱚᱲ ᱮᱴᱟᱜ ᱨᱟᱡᱽᱡᱚ ᱠᱷᱚᱱ ᱦᱮᱡ ᱠᱟᱛᱮ ᱱᱚᱰᱮ ᱠᱚ ᱱᱮᱛᱟᱜᱤᱨᱤᱭᱮᱫᱟ, ᱩᱱᱠᱩ ᱫᱚ ᱟᱯᱟᱱ ᱟᱹᱯᱤᱱᱟᱜ ᱯᱚᱱᱚᱛ ᱨᱮ ᱴᱷᱟᱶ ᱜᱮ ᱵᱟᱠᱚ ᱧᱟᱢ ᱮᱫᱟ᱾ ᱠᱟᱛᱮ ᱯᱚᱪᱷᱤᱢ ᱵᱟᱝᱞᱟ ᱨᱮ ᱱᱚᱰᱮ ᱯᱨᱚᱪᱟᱨ ᱠᱚ ᱪᱷᱩᱴᱟᱹᱣ ᱠᱟᱱᱟ᱾ ᱥᱟᱨᱱᱟ ᱫᱷᱚᱨᱚᱢ ᱨᱮᱫᱚ ᱩᱱᱠᱩ ᱯᱳᱭᱞᱳ ᱵᱷᱟᱸᱰᱟᱱᱚᱜᱼᱟ ᱠᱚ, ᱛᱟᱨᱯᱚᱨᱮ ᱱᱟᱹᱭ ᱛᱮᱠᱚ ᱪᱟᱞᱟᱜᱼᱟ᱾ ᱩᱲᱤᱥᱥᱟ ᱥᱮᱫ ᱨᱮ ᱱᱚᱣᱟ ᱟᱵᱚ ᱵᱚᱱ ᱧᱮᱞ ᱟᱠᱟᱫᱟ᱾ ᱟᱵᱚ ᱥᱟᱹᱨᱤ ᱫᱷᱚᱨᱚᱢ ᱨᱮᱫᱚ ᱫᱚᱠᱠᱷᱤᱱ ᱥᱮᱫ ᱵᱚᱦᱚᱜ ᱠᱟᱛᱮ ᱟᱵᱚ ᱵᱚᱱ ᱨᱟᱯᱟᱜ ᱠᱚᱣᱟ, ᱩᱱᱠᱩ ᱫᱚ ᱯᱩᱨᱵᱚ ᱥᱮᱫ ᱵᱚᱦᱚᱜ ᱠᱟᱛᱮ ᱠᱚ ᱨᱟᱯᱟᱜ ᱠᱚᱣᱟ᱾ ᱱᱚᱜᱼᱚ ᱱᱚᱝᱠᱟᱱᱟᱜ ᱟᱭᱢᱟ ᱜᱚᱴᱟᱝ ᱟᱹᱨᱤᱪᱟᱹᱞᱤ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱥᱟᱶ ᱵᱟᱭ ᱢᱤᱫᱚᱜᱼᱟ᱾ ᱟᱫᱚ ᱚᱱᱟ ᱦᱚᱛᱮᱡ ᱛᱮ ᱤᱧ ᱫᱩᱧ ᱞᱟᱹᱭᱫᱟ ᱡᱮ ᱥᱟᱨᱱᱟ ᱫᱷᱚᱨᱚᱢ ᱡᱟᱦᱟᱸᱭ ᱠᱚ ᱞᱟᱹᱭᱮᱫ ᱛᱟᱵᱚᱱᱟ, ᱟᱵᱚᱣᱟᱜ ᱫᱚ ᱵᱟᱝ ᱠᱟᱱᱟ᱾ ᱵᱷᱟᱨᱚᱛ ᱫᱤᱥᱚᱢ ᱨᱮ 720ᱴᱤ ᱥᱚᱨᱠᱟᱨ ᱥᱤᱠᱨᱤᱛᱚ ᱥᱤᱰᱩᱞ ᱴᱨᱟᱭᱤᱵᱥ ᱢᱮᱱᱟᱜ ᱠᱚᱣᱟ᱾ ᱩᱱᱠᱩ 720ᱴᱤ ᱢᱚᱫᱽᱫᱷᱮ ᱨᱮ ᱠᱷᱟᱹᱞᱤ ᱱᱚᱣᱟ ᱯᱩᱨᱵᱟᱧᱪᱚᱞ ᱨᱟᱡᱽᱡᱚ ᱨᱮ, ᱡᱷᱟᱲᱠᱷᱚᱸᱰ, ᱩᱲᱤᱥᱥᱟ, ᱱᱚᱜᱼᱚ ᱱᱚᱣᱟ ᱠᱚᱨᱮᱱᱟᱜ ᱠᱤᱪᱷᱩ ᱨᱟᱡᱽᱡᱚ ᱨᱮ ᱳᱨᱟᱸᱣ, ᱢᱩᱰᱟ, ᱞᱟᱲᱠᱟ, ᱱᱚᱜᱼᱚ ᱱᱩᱠᱩ ᱠᱚ ᱱᱟᱜ ᱠᱷᱟᱡ ᱥᱟᱨᱱᱟ ᱠᱚ ᱞᱟᱹᱭᱫᱟ᱾ ᱠᱤᱱᱛᱩ ᱱᱟᱛᱮ ᱡᱷᱚᱛᱚ ᱠᱷᱚᱱ ᱥᱟᱸᱜᱮᱭᱟᱠᱚ ᱜᱳᱸᱰ, ᱵᱷᱤᱞ, ᱱᱚᱜᱼᱚ ᱱᱩᱠᱩ ᱫᱚ ᱠᱤᱱᱛᱩ ᱥᱟᱨᱱᱟ ᱫᱷᱚᱨᱚᱢ ᱵᱟᱠᱚ ᱞᱟᱹᱭᱫᱟ᱾ ᱱᱩᱠᱩ ᱫᱚ ᱵᱷᱤᱞ ᱫᱷᱚᱨᱢᱚ, ᱜᱳᱸᱰ ᱫᱷᱚᱨᱢᱚ, ᱨᱟᱡᱚᱥᱛᱷᱟᱱ ᱨᱮᱱ ᱢᱤᱱᱟ ᱢᱮᱱᱟᱜ ᱠᱚᱣᱟ, ᱩᱱᱠᱩ ᱟᱞᱟᱫᱟ ᱫᱷᱚᱨᱢᱚ᱾ ᱛᱚ ᱢᱮᱡᱚᱨᱤᱴᱤ ᱡᱟᱦᱟᱸᱭ ᱴᱨᱟᱭᱵᱮᱞ, ᱩᱱᱠᱩ ᱫᱚ ᱥᱟᱨᱱᱟ ᱦᱚᱸ ᱠᱤᱱᱛᱩ ᱵᱟᱠᱚ ᱞᱟᱹᱭᱫᱟ᱾ ᱛᱟᱦᱚᱞᱮ ᱡᱟᱦᱟᱸᱭ ᱛᱮᱦᱮᱧ ᱠᱚ ᱞᱟᱹᱞᱟᱹᱭ ᱠᱟᱱᱟ ᱡᱮ ᱢᱤᱫᱴᱟᱝ ᱜᱮ ᱫᱷᱚᱨᱚᱢ ᱦᱩᱭᱩᱜᱼᱟ, ᱱᱚᱣᱟ ᱫᱚ ᱮᱠᱫᱚᱢ ᱟᱹᱰᱤ ᱵᱚᱠᱟ ᱦᱚᱲ ᱞᱮᱠᱟ ᱠᱚ ᱩᱭᱦᱟᱹᱨ ᱮᱫᱟ᱾ ᱡᱟᱦᱟᱸ ᱨᱮ ᱟᱵᱚ ᱯᱟᱹᱨᱥᱤ ᱜᱮ ᱟᱞᱟᱫᱟ, ᱯᱨᱚᱛᱛᱮᱠᱴᱤ ᱡᱟᱹᱛ ᱟᱢᱟᱜ ᱨᱤᱪᱩᱣᱟᱞᱥ ᱟᱞᱟᱫᱟ ᱜᱮᱛᱟ᱾ ᱟᱵᱚ ᱥᱟᱱᱛᱟᱲ ᱨᱮ ᱡᱟᱦᱟᱸ ᱥᱟᱹᱜᱟᱹᱭ ᱨᱮ ᱵᱟᱯᱞᱟ ᱵᱟᱝ ᱜᱟᱱᱚᱜᱼᱟ, ᱩᱱᱠᱩ ᱫᱚ ᱚᱱᱟ ᱠᱚ ᱵᱟᱯᱞᱟᱜᱼᱟ᱾ ᱛᱟᱦᱚᱞᱮ ᱩᱱᱠᱩ ᱥᱟᱶ ᱠᱤ ᱟᱢᱮᱢ ᱪᱟᱞᱟᱜᱼᱟ? ᱛᱮᱦᱮᱧ ᱡᱩᱫᱤ ᱟᱢ ᱥᱟᱨᱱᱟ ᱫᱷᱚᱨᱚᱢ ᱨᱮ ᱡᱷᱚᱛᱚᱢ ᱢᱮᱥᱟᱭᱮᱱᱟ, ᱛᱟᱦᱚᱞᱮ ᱳᱨᱟᱸᱣ, ᱢᱩᱰᱟᱹ, ᱞᱟᱲᱠᱟ ᱥᱟᱶ ᱵᱟᱯᱞᱟ ᱦᱩᱭᱩᱜ ᱛᱟᱢᱟ᱾ ᱛᱟᱦᱚᱞᱮ ᱥᱤᱰᱩᱞ ᱴᱨᱟᱭᱤᱵ ᱠᱟᱱᱟ ᱵᱚᱱ ᱡᱟᱦᱟᱸᱭ, the meaning of tribal is that the ancestor or whose ancestor are of same blood. ᱡᱟᱦᱟᱸᱭ ᱠᱚ ᱢᱟᱨᱮ ᱦᱚᱲ ᱠᱚ ᱞᱟᱹᱭᱟ ᱡᱮ ᱦᱟᱯᱮ ᱟᱡ ᱨᱮᱱ ᱟᱡ ᱭᱩ ᱟᱡ ᱵᱟ ᱛᱚ ᱵᱟᱦᱟ ᱥᱟᱶᱦᱟ ᱵᱟᱝ ᱦᱩᱭ ᱠᱟᱱᱟ, ᱛᱟᱦᱚᱞᱮ ᱪᱷᱟᱹᱴᱭᱟᱹᱨ ᱦᱚᱸᱛᱚ ᱵᱟᱝ ᱜᱟᱱᱚᱜᱼᱟ᱾ ᱛᱟᱦᱚᱞᱮ ᱟᱡ ᱭᱩ ᱟᱡ ᱵᱟ ᱯᱳᱭᱞᱳ ᱩᱱᱠᱤᱱ ᱠᱚ ᱤᱛᱩᱫ ᱥᱤᱸᱫᱩᱨ ᱠᱤᱱᱟ, ᱢᱟᱱᱮ ᱵᱟᱦᱟ ᱥᱟᱶᱦᱟᱭ ᱦᱩᱭᱩᱜᱼᱟ᱾ ᱚᱱᱟᱛᱮ ᱩᱱ ᱥᱚᱢᱚᱭ ᱜᱤᱫᱽᱨᱟᱹ ᱠᱚᱫᱚ ᱠᱚ ᱦᱟᱹᱨᱩᱵ ᱠᱚᱣᱟ, ᱚᱱᱟ ᱟᱵᱚᱣᱟᱜ ᱪᱚᱞ ᱢᱮᱱᱟᱜᱼᱟ᱾ ᱮᱸᱜᱟᱛ ᱟᱯᱟᱛᱟᱜ ᱵᱟᱯᱞᱟ ᱫᱚ ᱜᱤᱫᱽᱨᱟᱹ ᱫᱚ ᱵᱟᱠᱚ ᱧᱮᱞ ᱦᱚᱪᱚ ᱟᱠᱚᱣᱟ, ᱚᱱᱟ ᱛᱮᱠᱚ ᱯᱚᱴᱚᱢ ᱠᱚᱣᱟ᱾ ᱛᱚ ᱟᱫᱚ ᱦᱚᱸᱜᱼᱚ ᱱᱟ ᱯᱨᱚᱥᱮᱥ ᱠᱚ ᱠᱚᱢᱯᱞᱤᱴ ᱠᱟᱛᱮ ᱮᱱᱟ ᱵᱟᱯᱞᱟ ᱦᱩᱭᱩᱜᱼᱟ᱾ ᱱᱚᱣᱟ ᱦᱚᱞᱟ ᱜᱮ ᱟᱵᱚ ᱫᱤᱞᱞᱤ ᱠᱷᱚᱱᱮ ᱦᱮᱡ ᱟᱠᱟᱱᱟ ᱥᱟᱢᱟ ᱯᱨᱚᱥᱟᱫᱽ ᱦᱮᱢᱵᱨᱚᱢ ᱜᱚᱢᱠᱮ, ᱡᱟᱦᱟᱸᱭ ᱠᱟᱛᱷᱟᱭ ᱞᱟᱹᱭ ᱠᱮᱫᱟ, ᱟᱹᱰᱤ ᱥᱟᱹᱨᱤ ᱠᱟᱛᱷᱟ ᱠᱟᱱᱟ᱾ ᱡᱷᱟᱲᱠᱷᱚᱸᱰ ᱥᱮ ᱩᱲᱤᱥᱥᱟ ᱨᱤᱱᱤᱡ ᱡᱟᱦᱟᱸᱭ ᱡᱟᱶᱟᱭ ᱜᱚᱢᱠᱮ ᱠᱮᱫᱮᱭᱟ, ᱩᱲᱤᱥᱥᱟ ᱨᱤᱱᱤᱡ ᱜᱮ ᱥᱚᱢᱵᱷᱚᱵᱚᱛᱚ, ᱩᱱᱠᱩ ᱫᱚ ᱚᱸᱰᱮ ᱪᱷᱟᱹᱴᱭᱟᱹᱨ ᱠᱚ ᱵᱟᱝ ᱦᱩᱭ ᱠᱟᱱᱟ, ᱩᱱᱤ ᱚᱸᱰᱮ ᱪᱷᱟᱹᱴᱭᱟᱹᱨ ᱦᱚᱪᱚ ᱠᱮᱫᱮᱭᱟ ᱠᱤᱱ᱾ ᱱᱩᱭ ᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ ᱡᱮ ᱟᱵᱚᱣᱟᱜ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱩᱱᱤ ᱡᱟᱶᱟᱭ ᱜᱚᱢᱠᱮ ᱠᱮᱫᱮᱭᱟᱭ, ᱩᱱᱠᱩ ᱦᱚᱸᱠᱚ ᱨᱮᱵᱮᱱ ᱮᱱᱟ᱾ ᱮᱵᱚᱝ ᱫᱤᱞᱞᱤ ᱨᱮ ᱚᱱᱠᱟ ᱩᱱᱤ ᱠᱚ ᱪᱷᱟᱹᱴᱭᱟᱹᱨ ᱠᱮᱫᱮᱭᱟ, ᱵᱳᱫᱷᱚᱭ ᱚᱱᱟ ᱫᱚ ᱵᱟᱸᱠᱩᱲᱟ ᱨᱮᱜᱮ, ᱵᱳᱫᱷᱚᱭ ᱵᱟᱸᱠᱩᱲᱟ ᱨᱮᱯᱮ ᱠᱟᱹᱢᱤ ᱞᱮᱫ ᱛᱟᱵᱚᱱᱟ ᱵᱳᱫᱷᱚᱭ, ᱚᱱᱟ ᱫᱚ ᱩᱱᱤ ᱪᱷᱟᱹᱴᱭᱟᱹᱨ ᱠᱟᱫᱮᱭᱟ ᱠᱚ, ᱛᱟᱨᱯᱚᱨᱮ ᱥᱩᱱᱩᱢ ᱥᱟᱥᱟᱝ ᱚᱡᱚᱜ ᱠᱟᱛᱮ ᱵᱟᱯᱞᱟ ᱦᱩᱭ ᱠᱟᱱᱟ᱾ ᱛᱚ ᱦᱚᱸᱜᱼᱚ ᱱᱚᱣᱟ ᱡᱮ ᱥᱤᱥᱴᱮᱢ, ᱱᱚᱣᱟ ᱫᱚ ᱟᱠᱚᱣᱟᱜ ᱮᱴᱟᱜ ᱠᱚᱨᱮ ᱫᱚ ᱵᱟᱹᱱᱩᱜᱼᱟ᱾ ᱟᱫᱚ ᱦᱚᱸᱜᱼᱚ ᱱᱚᱣᱟ ᱠᱚ ᱪᱟᱵᱟ ᱟᱹᱜᱩ ᱟᱠᱟᱫ ᱛᱮᱜᱮ ᱟᱵᱚ ᱫᱚ ᱵᱟᱨ ᱵᱟᱨ ᱵᱚᱱ ᱧᱮᱞ ᱮᱫᱟ, ᱚᱱᱮ ᱡᱟᱦᱟᱸ ᱠᱚᱨᱮ ᱠᱟᱨᱠᱷᱟᱱᱟ ᱫᱚᱢᱮ ᱦᱩᱭ ᱠᱟᱱᱟ, ᱠᱷᱚᱱᱤ ᱠᱚ ᱫᱚᱢᱮ ᱠᱚ ᱞᱟ ᱟᱠᱟᱫᱟ, ᱢᱟᱱᱮ ᱤᱱᱰᱟᱥᱴᱨᱤᱭᱟᱞ ᱰᱮᱵᱷᱞᱚᱯᱢᱮᱱᱴ ᱡᱟᱦᱟᱸ ᱮᱨᱤᱭᱟ ᱨᱮ ᱦᱩᱭ ᱠᱟᱱᱟ, ᱚᱱᱟ ᱮᱨᱤᱭᱟ ᱨᱮᱱ ᱴᱨᱟᱭᱵᱮᱞ ᱠᱚᱫᱚ ᱥᱳᱥᱟᱞ ᱞᱚᱥᱴ ᱦᱩᱭ ᱠᱟᱱ ᱛᱟᱠᱚᱣᱟ᱾ Industrially developed but socially destroyed, ᱥᱟᱢᱟᱡᱤᱠ ᱵᱷᱟᱵᱮ ᱫᱷᱚᱝᱥᱚ ᱠᱟᱱᱟ ᱠᱚ, ᱟᱵᱚᱣᱟᱜ ᱞᱟᱭ ᱞᱟᱠᱪᱟᱨ ᱥᱚᱝᱥᱠᱨᱤᱛᱤ ᱥᱟᱱᱟᱢ ᱫᱷᱚᱝᱥᱚ ᱠᱟᱱᱟ᱾ ᱟᱫᱚ ᱤᱱᱰᱟᱥᱴᱨᱤ ᱫᱚ ᱦᱩᱭ ᱠᱟᱱᱟ, ᱵᱤᱞᱰᱤᱝ ᱠᱚ ᱦᱩᱭ ᱠᱟᱱᱟ, ᱤᱞᱮᱠᱴᱨᱤᱠ ᱞᱟᱭᱤᱴ ᱠᱚ ᱡᱩᱞᱩᱜ ᱠᱟᱱᱟ, ᱦᱮᱸ᱾ ᱟᱫᱚ ᱦᱚᱸᱜᱼᱚ ᱱᱚᱣᱟ ᱡᱟᱭᱜᱟ ᱨᱮ ᱟᱵᱚ ᱛᱮᱦᱮᱧ ᱢᱮᱱᱟᱜ ᱵᱚᱱᱟ᱾ ᱵᱷᱟᱨᱚᱛ ᱥᱚᱨᱠᱟᱨᱟᱜ ᱟᱭᱤᱱ ᱞᱮᱠᱟᱛᱮ ᱪᱮᱫᱟᱜ ᱛᱮᱦᱮᱧ ᱟᱵᱚ ᱥᱤᱰᱩᱞ 5 ᱵᱚᱱ ᱠᱷᱚᱡ ᱠᱟᱱᱟ ᱵᱮᱝᱜᱚᱞ ᱨᱮᱦᱚᱸ? ᱥᱤᱰᱩᱞ 5 ᱮᱨᱤᱭᱟ ᱨᱮᱜᱮ ᱚᱸᱰᱮᱱ ᱟᱹᱫᱤᱵᱟᱹᱥᱤ ᱠᱚᱣᱟᱜ ᱚᱱᱩᱢᱚᱛᱤ ᱪᱷᱟᱲᱟ ᱥᱚᱨᱠᱟᱨ ᱥᱮ ᱵᱮᱥᱚᱨᱠᱟᱨᱤ ᱠᱳᱱᱳ ᱩᱫᱽᱫᱳᱠᱛᱟ ᱪᱮᱫ ᱦᱚᱸ ᱯᱨᱳᱜᱨᱟᱢ ᱵᱟᱭ ᱦᱟᱛᱟᱣ ᱫᱟᱲᱮᱭᱟᱜᱼᱟ᱾ ᱚᱱᱟ ᱫᱚ ᱯᱮᱥᱟ ᱮᱠᱴ ᱞᱮᱠᱟᱛᱮ ᱚᱱᱟ ᱫᱚ ᱠᱚᱱᱴᱨᱳᱞᱚᱜᱼᱟ᱾ ᱯᱮᱥᱟ ᱮᱠᱴ ᱫᱚ ᱪᱮᱫ ᱠᱟᱱᱟ? Panchayat Extension on Schedule Area. ᱛᱚ ᱦᱚᱸᱜᱼᱚ ᱱᱚᱣᱟ ᱡᱤᱱᱤᱥ ᱠᱚ ᱟᱛᱮ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ᱾ ᱫᱷᱚᱨᱚᱢ ᱞᱟᱹᱲᱦᱟᱹᱭ ᱨᱮ ᱟᱬᱜᱚ ᱠᱟᱛᱮ ᱟᱵᱚ ᱥᱟᱢᱟᱡᱤᱠ ᱮᱵᱚᱝ ᱱᱚᱜᱼᱚ ᱱᱚᱣᱟ ᱥᱟᱝᱵᱤᱫᱷᱟᱱᱤᱠ ᱚᱫᱷᱤᱠᱟᱨ ᱨᱚᱠᱠᱷᱟ ᱨᱮᱱᱟᱜ ᱞᱟᱹᱲᱦᱟᱹᱭ ᱨᱮᱦᱚᱸ ᱦᱤᱡᱩᱜ ᱦᱩᱭᱩᱜ ᱛᱟᱵᱚᱱᱟ᱾ ᱢᱮᱱᱠᱷᱟᱱ ᱟᱥᱚᱞ ᱡᱤᱱᱤᱥ ᱫᱚ ᱱᱚᱣᱟ, ᱟᱯᱱᱟᱨ ᱫᱷᱚᱨᱚᱢ ᱤᱫᱤ ᱠᱟᱛᱮ ᱟᱵᱚ ᱢᱚᱫᱽᱫᱷᱮ ᱠᱞᱤᱭᱟᱨ ᱠᱟᱴ ᱢᱤᱫᱴᱟᱝ ᱠᱚᱱᱥᱮᱯᱥᱮᱱ ᱟᱵᱚᱣᱟᱜ ᱛᱟᱦᱮᱸ ᱫᱚᱨᱠᱟᱨ, ᱚᱱᱟ ᱟᱨᱦᱚᱸ ᱵᱚᱱ ᱯᱟᱥᱱᱟᱣᱟ᱾ ᱛᱚ ᱡᱟᱭᱦᱳᱠ, ᱛᱮᱦᱮᱧ ᱫᱚ ᱟᱫᱚ ᱱᱤᱛᱚᱜ ᱫᱚ ᱱᱤᱭᱟᱹ ᱴᱩᱠᱩᱧ ᱞᱟᱹᱭᱟ, ᱟᱨᱦᱚᱸ ᱜᱟᱞᱚᱪᱤᱭᱟᱹ ᱠᱚ ᱢᱮᱱᱟᱜ ᱠᱚ ᱛᱟᱵᱚᱱᱟ᱾ ᱤᱧ ᱫᱚ ᱯᱮ ᱢᱟᱦᱟ ᱜᱮ ᱱᱚᱝᱠᱟ ᱫᱚ ᱞᱟᱹᱭ ᱤᱫᱤ ᱦᱩᱭᱩᱜ ᱜᱮᱛᱤᱧᱟ᱾ ᱟᱫᱚ ᱚᱱᱟ ᱦᱚᱛᱮᱡ ᱛᱮ ᱡᱟᱦᱟᱸᱧ ᱞᱟᱹᱭᱫᱟ, ᱱᱚᱣᱟ ᱠᱟᱹᱡ ᱯᱮ ᱯᱟᱲᱦᱟᱣᱟ ᱛᱟᱵᱚᱱᱟ, ᱡᱟᱦᱟᱸ ᱠᱟᱜᱚᱡᱽ ᱚᱸᱰᱮ ᱮᱢ ᱢᱮᱱᱟᱜᱼᱟ, ᱱᱚᱣᱟ ᱤᱞᱟᱵᱳᱨᱮᱴ ᱠᱟᱛᱮ ᱥᱮ ᱵᱟᱲᱦᱟᱣ ᱠᱟᱛᱮ ᱟᱵᱟᱨ ᱥᱚᱨᱠᱟᱨ ᱴᱷᱮᱱ ᱵᱚᱱ ᱠᱩᱞᱟ᱾ ᱮᱵᱚᱝ ᱟᱵᱚᱣᱟᱜ ᱫᱚ ᱫᱤᱥᱟᱹ ᱢᱮᱱᱟᱜᱼᱟ, ᱨᱟᱡᱽᱡᱚ ᱥᱚᱨᱠᱟᱨ ᱴᱷᱮᱱ ᱠᱷᱚᱱ ᱵᱤᱫᱷᱟᱱ ᱥᱚᱵᱷᱟ ᱨᱮᱵᱚᱱ ᱯᱟᱥ ᱦᱚᱪᱚ ᱠᱟᱫᱟ, ᱞᱳᱠᱥᱚᱵᱷᱟ ᱨᱮᱵᱚᱱ ᱯᱟᱥᱟ, ᱮᱢᱚᱱᱠᱤ ᱟᱵᱚ ᱫᱚ ᱨᱟᱥᱴᱨᱚ ᱥᱚᱝᱜᱷᱚ, ᱤᱭᱩᱱᱟᱭᱴᱮᱰ ᱱᱮᱥᱚᱱ ᱨᱮᱦᱚᱸ ᱥᱟᱹᱨᱤ ᱫᱷᱚᱨᱚᱢ ᱨᱮᱱᱟᱜ ᱠᱟᱛᱷᱟ ᱫᱚ ᱚᱸᱰᱮ ᱵᱚᱱ ᱟᱥᱮᱱ ᱜᱮᱭᱟ, ᱚᱸᱰᱮ ᱵᱚᱱ ᱴᱷᱮᱥᱟᱣ ᱜᱮᱭᱟ, ᱵᱚᱱ ᱴᱷᱮᱥᱟᱜ ᱠᱟᱱ ᱜᱮᱭᱟ᱾ ᱤᱧᱟᱹᱜ ᱱᱚᱣᱟ ᱯᱟᱹᱛᱭᱟᱹᱣ ᱢᱮᱱᱟᱜᱼᱟ᱾ ᱪᱮᱫᱟᱜ ᱥᱮ ᱤᱭᱩᱱᱟᱭᱴᱮᱰ ᱱᱮᱥᱚᱱᱟᱜ ᱡᱟᱦᱟᱸ ᱢᱮᱱᱟᱜᱼᱟ Permanent Forum on Indigenous Issues, ᱩᱱᱠᱩ ᱡᱟᱦᱟᱸ ᱰᱤᱠᱞᱟᱨᱮᱥᱚᱱ ᱢᱮᱱᱟᱜ ᱛᱟᱠᱚᱣᱟ, ᱚᱱᱟ ᱰᱤᱠᱞᱟᱨᱮᱥᱚᱱ ᱨᱮ ᱯᱚᱨᱤᱥᱠᱟᱨ ᱚᱞ ᱢᱮᱱᱟᱜᱼᱟ᱾ ᱫᱤᱥᱚᱢ ᱨᱮ ᱡᱮᱢᱚᱱ ᱟᱵᱚᱣᱟᱜ ᱢᱮᱱᱟᱜᱼᱟ ᱥᱚᱝᱵᱤᱫᱷᱟᱱ, ᱚᱱᱟ ᱫᱚᱠᱚ ᱞᱟᱹᱭᱫᱟ Declaration of United Nation, Declaration of United Nations Permanent Forum on Indigenous Issues. ᱚᱱᱟ ᱰᱤᱠᱞᱟᱨᱮᱥᱚᱱ ᱠᱚ ᱞᱟᱹᱭ ᱠᱟᱫᱟ ᱡᱮ ᱱᱩᱠᱩ ᱡᱟᱦᱟᱸᱭ ᱡᱟᱦᱟᱸ ᱠᱚ ᱤᱱᱰᱤᱡᱤᱱᱟᱥ ᱯᱤᱯᱤᱞ ᱠᱚ ᱢᱮᱛᱟ ᱠᱚ ᱠᱟᱱᱟ, ᱢᱟᱱᱮ ᱡᱟᱦᱟᱸᱭ ᱟᱹᱫᱤᱵᱟᱹᱥᱤ ᱠᱚ ᱠᱟᱱᱟ ᱠᱚ, ᱩᱱᱠᱩ ᱟᱯᱟᱱ ᱟᱹᱯᱤᱱᱟᱜ ᱞᱟᱠᱪᱟᱨ, ᱫᱷᱚᱨᱚᱢ, ᱥᱟᱶᱛᱟ, ᱟᱹᱨᱤᱪᱟᱹᱞᱤ ᱵᱟᱧᱪᱟᱣ ᱨᱮᱱᱟᱜ ᱚᱫᱷᱤᱠᱟᱨ ᱢᱮᱱᱟᱜ ᱛᱟᱠᱚᱣᱟ ᱮᱵᱚᱝ ᱟᱠᱚ ᱫᱚ ᱥᱚᱝᱥᱞᱤᱥᱴᱚ ᱨᱟᱥᱴᱨᱚ ᱩᱱᱠᱩ ᱚᱱᱟ ᱚᱫᱷᱤᱠᱟᱨᱮ ᱮᱢᱟ ᱠᱚᱣᱟ᱾ ᱛᱟᱦᱚᱞᱮ ᱟᱵᱚᱣᱟᱜ ᱱᱚᱜᱼᱚ ᱱᱟ ᱠᱚ ᱥᱟᱱᱟᱢᱟᱜ ᱵᱟᱧᱪᱟᱣ ᱨᱮᱱᱟᱜ ᱢᱤᱫᱴᱟᱝ ᱞᱟᱹᱠᱛᱤ ᱥᱮ ᱥᱩᱡᱳᱜᱽ ᱫᱚ ᱚᱸᱰᱮ ᱦᱚᱸ ᱢᱮᱱᱟᱜ ᱛᱟᱵᱚᱱᱟ, ᱚᱸᱰᱮ ᱦᱚᱸ ᱟᱵᱚ ᱵᱚᱱ ᱞᱟᱹᱭ ᱫᱟᱲᱮᱭᱟᱜ ᱢᱟ᱾ ᱡᱟᱦᱟᱸ ᱛᱤᱥ ᱥᱤᱰᱩᱞ ᱴᱨᱟᱭᱤᱵᱽ ᱡᱩᱫᱤ ᱵᱟᱝ ᱦᱚᱸᱠᱚ ᱛᱟᱦᱮᱱᱟ, ᱥᱮ ᱥᱚᱝᱵᱤᱫᱷᱟᱱ ᱠᱷᱚᱱ ᱥᱤᱰᱩᱞ ᱴᱨᱟᱭᱤᱵᱽ ᱡᱤᱱᱤᱥᱴᱟᱜ ᱜᱮ ᱡᱩᱫᱤ ᱠᱚ ᱩᱴᱷᱟᱹᱣ ᱜᱤᱰᱤᱭᱟ, ᱮᱱᱛᱮ ᱨᱮᱦᱚᱸ ᱥᱟᱱᱛᱟᱲ ᱫᱚ ᱟᱯᱱᱟᱨᱟᱜ ᱩᱯᱨᱩᱢ ᱟᱛᱮ ᱵᱟᱧᱪᱟᱣ ᱵᱚᱱ ᱛᱟᱦᱮᱱᱟ᱾ ᱠᱟᱨᱚᱱ ᱥᱟᱱᱛᱟᱲ ᱢᱟᱱᱮ ᱜᱮ ᱥᱟᱱᱛᱟᱲᱤ ᱠᱟᱱ ᱛᱟᱭᱟ ᱟᱭᱳ ᱟᱲᱟᱝ, ᱥᱟᱹᱨᱤ ᱫᱷᱚᱨᱚᱢ ᱠᱟᱱ ᱛᱟᱭᱟ ᱫᱷᱚᱨᱚᱢ, ᱡᱚᱢᱥᱤᱢ ᱵᱤᱱᱛᱤ ᱠᱟᱱ ᱛᱟᱭᱟ ᱫᱷᱚᱨᱚᱢ ᱯᱩᱛᱷᱤ, ᱟᱨ ᱥᱟᱱᱛᱟᱲ ᱢᱟᱛᱨᱮ ᱵᱟᱦᱟᱜᱼᱟᱭ, ᱥᱚᱨᱦᱟᱭᱚᱜᱼᱟᱭ, ᱢᱟᱜ ᱢᱚᱬᱮᱜᱼᱟᱭ, ᱫᱚᱝ, ᱞᱟᱜᱽᱲᱮ, ᱥᱚᱨᱦᱟᱭ, ᱫᱟᱸᱥᱟᱭ, ᱱᱚᱜᱼᱚ ᱱᱚᱣᱟ ᱮᱱᱮᱡ ᱠᱚ ᱢᱮᱱᱟᱜ ᱛᱟᱠᱚᱣᱟ᱾ ᱠᱟᱡᱮᱭ ᱦᱚᱸᱜᱼᱚ ᱱᱚᱣᱟ ᱟᱹᱨᱤᱪᱟᱹᱞᱤ ᱫᱚ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱚᱱᱟ ᱠᱟᱨᱚᱱ ᱛᱮ ᱟᱵᱚ ᱚᱨᱠᱮᱥᱴᱨᱟ ᱠᱚᱫᱚ ᱵᱚᱱ ᱯᱚᱨᱤᱛᱛᱮᱜᱟ, ᱚᱨᱠᱮᱥᱴᱨᱟ ᱫᱚ ᱟᱵᱚ ᱫᱚ ᱵᱟᱵᱚᱱ ᱵᱚᱞᱚ ᱦᱚᱪᱚᱣᱟᱜᱼᱟ, ᱚᱱᱟ ᱫᱚ ᱟᱵᱚᱣᱟᱜ ᱞᱟᱠᱪᱟᱨ ᱮ ᱫᱷᱚᱝᱥᱚᱭᱮᱫᱟ᱾ ᱪᱷᱟᱯᱚᱞ ᱪᱷᱟᱯᱚᱞ ᱮᱱᱮᱡ ᱦᱚᱸ ᱟᱵᱚᱣᱟᱜ ᱞᱟᱠᱪᱟᱨ ᱮ ᱫᱷᱚᱝᱥᱚᱭᱮᱫᱟ᱾ ᱱᱚᱣᱟ ᱵᱩᱡᱷᱟᱹᱣ ᱛᱟᱵᱚᱱ ᱯᱮ, ᱟᱵᱚᱣᱟᱜ ᱥᱚᱝᱥᱠᱨᱤᱛᱤ ᱫᱚ ᱟᱹᱰᱤ ᱯᱚᱵᱤᱛᱨᱚ ᱥᱚᱝᱥᱠᱨᱤᱛᱤ ᱠᱟᱱᱟ, ᱠᱤᱱᱛᱩ ᱚᱱᱟ ᱚᱯᱚᱵᱤᱛᱨᱚᱜ ᱠᱟᱱᱟ, ᱚᱥᱞᱤᱞᱚᱛᱟᱨ ᱡᱟᱭᱜᱟ ᱨᱮ ᱥᱮᱱᱚᱜ ᱠᱟᱱ ᱛᱟᱵᱚᱱᱟ ᱚᱱᱮ ᱚᱱᱟ ᱪᱷᱟᱯᱚᱞ ᱪᱷᱟᱯᱚᱞ ᱮᱱᱮᱡ ᱫᱟᱨᱟᱭ ᱛᱮ᱾ ᱮᱵᱚᱝ ᱡᱟᱦᱟᱸᱭ ᱚᱱᱟ ᱠᱚᱠᱚ ᱯᱨᱚᱢᱳᱴ ᱮᱫᱟ, ᱡᱟᱦᱟᱸᱭ ᱠᱞᱟᱵᱽ ᱠᱚ ᱚᱱᱟ ᱠᱚ ᱟᱹᱜᱩᱭᱮᱫᱟ, ᱩᱱᱠᱩ ᱫᱚ ᱠᱟᱹᱣᱰᱤ ᱞᱟᱞᱚᱪ ᱠᱷᱟᱹᱛᱤᱨ ᱛᱮ, ᱠᱟᱹᱣᱰᱤ ᱥᱮᱫ ᱠᱚᱭᱚᱜ ᱠᱟᱛᱮ ᱟᱯᱱᱟᱨᱟᱜ ᱞᱟᱠᱪᱟᱨ ᱠᱚ ᱵᱟᱹᱲᱤᱡᱮᱫ ᱛᱟᱵᱚᱱᱟ᱾ ᱱᱚᱣᱟ ᱦᱚᱸ ᱠᱤᱱᱛᱩ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱚᱱᱟᱛᱮ ᱤᱧ ᱫᱩᱧ ᱞᱟᱹᱭᱫᱟ ᱡᱮ ᱟᱵᱚᱣᱟᱜ ᱫᱷᱚᱨᱚᱢ ᱥᱟᱹᱨᱤ ᱫᱷᱚᱨᱚᱢ, ᱥᱟᱹᱨᱤ ᱫᱷᱚᱨᱚᱢ ᱵᱮᱲᱦᱟᱭ ᱠᱟᱛᱮ ᱥᱟᱱᱛᱟᱲ ᱡᱟᱹᱛ ᱢᱮᱱᱟᱜ ᱵᱚᱱᱟ, ᱟᱨ ᱚᱱᱟ ᱠᱷᱟᱹᱛᱤᱨ ᱛᱮ ᱥᱤᱰᱩᱞ ᱴᱨᱟᱭᱤᱵᱽ ᱥᱴᱮᱴᱟᱥ ᱵᱚᱱ ᱧᱟᱢ ᱟᱠᱟᱫᱟ᱾ ᱮᱵᱚᱝ ᱚᱱᱟ ᱠᱚ ᱠᱟᱨᱚᱱ ᱛᱮᱜᱮ ᱛᱮᱦᱮᱧ ᱱᱚᱣᱟ ᱞᱟᱹᱲᱦᱟᱹᱭ ᱫᱚ ᱟᱨᱦᱚᱸ ᱥᱟᱢᱟᱝ ᱥᱮᱫ ᱛᱚᱸᱜᱮ ᱤᱫᱤ ᱦᱩᱭᱩᱜ ᱛᱟᱵᱚᱱᱟ᱾ ᱛᱮᱦᱮᱧ ᱡᱟᱦᱟᱸ ᱛᱤᱱᱟᱹᱜ ᱟᱵᱚ ᱱᱚᱰᱮ ᱵᱚᱱ ᱦᱮᱡ ᱟᱠᱟᱱᱟ, ᱟᱯᱟᱱ ᱟᱹᱯᱤᱱᱟᱜ ᱚᱲᱟᱜ ᱨᱮ ᱨᱩᱣᱟᱹᱲ ᱥᱮᱱ ᱠᱟᱛᱮ ᱟᱵᱚ ᱟᱯᱟᱱ ᱟᱹᱯᱤᱱᱟᱜ ᱟᱛᱳ ᱨᱮ ᱱᱚᱣᱟ ᱠᱚᱵᱚᱱ ᱞᱟᱹᱭ ᱢᱟ᱾ ᱠᱟᱹᱴᱤᱡ ᱠᱟᱹᱴᱤᱡ ᱜᱨᱩᱯ ᱢᱤᱴᱤᱝ ᱨᱮᱵᱚᱱ ᱜᱟᱞᱢᱟᱨᱟᱜᱼᱟ, 20-25 ᱡᱚᱱ ᱦᱚᱲ ᱟᱛᱮ ᱟᱵᱚ ᱵᱚᱱ ᱥᱮᱢᱤᱱᱟᱨᱟ, 50 ᱡᱚᱱ ᱟᱛᱮ ᱵᱚᱱ ᱥᱮᱢᱤᱱᱟᱨᱟ᱾ ᱟᱵᱚ ᱢᱚᱫᱽᱫᱷᱮ ᱨᱮ ᱡᱩᱫᱤ ᱥᱮᱢᱤᱱᱟᱨ ᱠᱟᱛᱮ ᱫᱷᱚᱨᱚᱢ ᱤᱫᱤ ᱠᱟᱛᱮ ᱡᱩᱫᱤ ᱜᱟᱞᱚᱪ ᱵᱚᱱ ᱫᱚᱦᱚᱭᱟ, ᱟᱵᱚ ᱵᱷᱤᱛᱨᱤ ᱥᱟᱱᱟᱢ ᱞᱮᱠᱟᱱ ᱠᱩᱠᱞᱤ ᱨᱮᱱᱟᱜ ᱛᱮᱞᱟ ᱠᱤᱱᱛᱩ ᱵᱚᱱ ᱧᱟᱢᱟ᱾ ᱟᱨ ᱱᱚᱣᱟ ᱪᱚᱨᱪᱟ ᱫᱚ ᱠᱚᱨᱟᱣ ᱛᱮᱜᱮ ᱦᱩᱭᱩᱜ ᱛᱟᱵᱚᱱᱟ᱾ ᱟᱵᱚᱣᱟᱜ ᱨᱤᱞᱤᱡᱤᱭᱚᱱ ᱵᱟᱵᱚᱱ ᱤᱱᱥᱴᱤᱴᱤᱭᱩᱥᱚᱱᱟᱞᱟᱭᱤᱡᱽ ᱞᱮᱠᱷᱟᱱ ᱫᱚ ᱪᱚᱨᱪᱟ ᱵᱟᱝ ᱦᱩᱭᱩᱜ ᱠᱟᱱ ᱛᱟᱵᱚᱱᱟ᱾ ᱚᱱᱟᱛᱮ ᱟᱵᱚ ᱯᱚᱪᱷᱤᱢ ᱵᱟᱝᱞᱟ ᱥᱮᱢᱞᱮᱫ ᱯᱟᱦᱴᱟ ᱠᱷᱚᱱ ᱫᱚ ᱫᱷᱚᱨᱚᱢ ᱪᱮᱛᱟᱱ ᱨᱮ ᱥᱤᱠᱠᱷᱟ ᱨᱮᱱᱟᱜ ᱦᱚᱸ ᱢᱤᱫᱴᱟᱝ ᱵᱮᱵᱚᱥᱛᱷᱟ ᱦᱩᱭ ᱠᱟᱱᱟ, ᱡᱟᱦᱟᱸ ᱚᱞ ᱤᱛᱩᱱ ᱵᱤᱱᱤᱰ ᱠᱚ ᱦᱩᱭᱩᱜᱼᱟ, ᱚᱸᱰᱮ ᱫᱷᱚᱨᱚᱢ ᱤᱫᱤ ᱠᱟᱛᱮ ᱦᱚᱸ ᱥᱤᱞᱮᱵᱟᱥ ᱠᱚᱨᱮ ᱱᱚᱰᱮ ᱟᱞᱮ ᱞᱮ ᱫᱚᱦᱚ ᱟᱠᱟᱫᱟ᱾ ᱠᱟᱡᱮᱭ ᱟᱵᱚ ᱱᱚᱣᱟ ᱵᱚᱱ ᱪᱮᱥᱴᱟᱭᱟ, ᱥᱟᱢᱟᱡᱤᱠ ᱥᱤᱠᱠᱷᱟ, ᱫᱷᱚᱨᱢᱤᱭᱚ ᱥᱤᱠᱠᱷᱟ, ᱱᱚᱣᱟ ᱫᱚ ᱢᱤᱫ ᱞᱮᱛᱟᱲ, ᱱᱚᱣᱟ ᱫᱚ ᱠᱚᱱᱴᱤᱱᱤᱭᱩᱣᱟᱥ ᱯᱨᱚᱥᱮᱥ ᱠᱟᱱᱟ, ᱱᱚᱣᱟ ᱫᱚ ᱪᱟᱹᱞᱩ ᱦᱩᱭᱩᱜ ᱛᱟᱵᱚᱱᱟ᱾ ᱡᱟᱭᱦᱳᱠ, ᱛᱮᱦᱮᱧ ᱫᱚ ᱥᱟᱹᱨᱤ ᱫᱷᱚᱨᱚᱢ ᱟᱠᱷᱲᱟ ᱨᱮ ᱱᱚᱰᱮ ᱵᱚᱱ ᱦᱮᱡ ᱟᱠᱟᱱᱟ᱾ ᱯᱨᱚᱛᱷᱚᱢ ᱤᱱᱴᱟᱨᱱᱮᱥᱱᱟᱞ ᱥᱟᱹᱨᱤ ᱫᱷᱚᱨᱚᱢ ᱟᱠᱷᱲᱟ ᱨᱮ ᱡᱟᱦᱟᱸᱭ ᱠᱚ ᱛᱮᱦᱮᱧ ᱯᱮ ᱡᱟᱣᱨᱟ ᱟᱠᱟᱱ ᱛᱟᱵᱚᱱᱟ, ᱦᱚᱲ ᱠᱚᱢ ᱠᱚ ᱦᱮᱡ ᱟᱠᱟᱱᱟ ᱢᱮᱱᱛᱮ ᱟᱞᱚᱯᱮ ᱢᱚᱱᱮ ᱫᱚᱯᱮ ᱵᱟᱹᱲᱤᱡ ᱛᱟᱵᱚᱱᱟ, ᱠᱟᱨᱚᱱ ᱟᱵᱚ ᱫᱚ ᱢᱤᱫᱴᱟᱝ ᱱᱟᱜᱟᱢ ᱵᱚᱱ ᱥᱤᱨᱡᱟᱹᱣ ᱠᱮᱫᱟ ᱛᱮᱦᱮᱧ᱾ ᱜᱟᱯᱟ ᱦᱤᱞᱳᱜ ᱡᱟᱦᱟᱸ ᱜᱮ, ᱡᱟᱦᱟᱸ ᱨᱮ ᱟᱵᱚ ᱥᱟᱹᱨᱤ ᱫᱷᱚᱨᱚᱢ ᱟᱛᱮ ᱱᱚᱝᱠᱟᱱ ᱤᱱᱴᱟᱨᱱᱮᱥᱱᱟᱞ ᱦᱮᱞᱢᱮᱞ ᱦᱩᱭᱩᱜᱼᱟ, ᱚᱱᱟ ᱫᱚ ᱯᱷᱟᱥᱴ ᱤᱱᱴᱟᱨᱱᱮᱥᱱᱟᱞ ᱥᱮᱢᱤᱱᱟᱨ ᱫᱚ ᱵᱟᱝ, ᱚᱱᱟ ᱫᱚ ᱥᱮᱠᱮᱱᱰ, ᱛᱷᱟᱨᱰ, ᱯᱷᱳᱨᱛᱷ᱾ ᱯᱷᱟᱥᱴ ᱫᱚ ᱱᱚᱣᱟ ᱫᱩᱨᱜᱟᱯᱩᱨ ᱨᱮᱱᱟᱜ ᱜᱮ᱾ ᱱᱚᱣᱟ ᱜᱮ ᱫᱩᱨᱜᱟᱯᱩᱨ ᱨᱮᱱ ᱥᱟᱱᱛᱟᱲ ᱠᱚ ᱟᱹᱰᱤ ᱟᱹᱰᱤᱧ ᱥᱟᱨᱦᱟᱣ ᱠᱚᱣᱟ ᱡᱮ ᱱᱚᱣᱟ ᱟᱹᱰᱤ ᱥᱟᱦᱚᱥ ᱠᱟᱛᱮ ᱠᱚ ᱥᱟᱯᱲᱟᱣ ᱠᱟᱫᱟ᱾ ᱢᱟ ᱛᱚᱵᱮ ᱱᱤᱭᱟᱹ ᱠᱟᱛᱷᱟ ᱞᱟᱹᱭ ᱠᱟᱛᱮ ᱢᱟᱨᱟᱝ ᱵᱩᱨᱩ ᱡᱤᱛᱠᱟᱹᱨ, ᱥᱟᱹᱨᱤ ᱫᱷᱚᱨᱚᱢ ᱡᱤᱛᱠᱟᱹᱨ ᱞᱟᱹᱭ ᱠᱟᱛᱮ ᱤᱧᱟᱹᱜ ᱠᱟᱛᱷᱟᱧ ᱪᱟᱵᱟ ᱠᱮᱫᱟ᱾ ᱡᱚᱦᱟᱨ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ ᱰᱚᱠᱴᱚᱨ ᱥᱩᱵᱳᱫᱷ ᱦᱟᱸᱥᱫᱟ ᱜᱚᱢᱠᱮ, ᱩᱱᱤᱭᱟᱜ ᱫᱟᱢᱟᱱ ᱠᱟᱛᱷᱟ ᱵᱚᱱ ᱟᱸᱡᱚᱢ ᱠᱮᱫᱟ᱾ ᱛᱚᱵᱮ ᱠᱷᱟᱱᱤᱧ ᱞᱟᱹᱭ ᱛᱟᱵᱚᱱᱟ ᱡᱟᱝ ᱵᱟᱦᱟ ᱵᱳᱦᱮᱞ ᱨᱮᱱᱟᱜ ᱠᱟᱛᱷᱟ᱾ ᱟᱫᱚ ᱚᱱᱟ ᱢᱟ ᱡᱟᱝ ᱠᱟᱱ ᱜᱮ, ᱢᱮᱱᱠᱷᱟᱱ ᱪᱮᱫᱟᱜ ᱵᱟᱦᱟ ᱵᱚᱱ ᱢᱮᱛᱟᱜ ᱠᱟᱱᱟ, ᱚᱱᱟ ᱦᱚᱸ ᱵᱤᱱᱛᱤ ᱨᱮᱫᱚ ᱩᱛᱛᱚᱨ ᱧᱟᱢ ᱟᱠᱟᱱᱟ᱾ ᱪᱮᱫ ᱞᱮᱠᱟ? ᱯᱳᱭᱞᱳ ᱡᱟᱦᱟᱸᱭ ᱢᱟᱹᱱᱢᱤ ᱜᱚᱡ ᱜᱩᱨ ᱞᱮᱱᱟᱭ, ᱩᱱᱤ ᱫᱚ ᱦᱩᱭᱩᱜ ᱠᱟᱱᱟᱭ ᱢᱩᱨᱢᱩ ᱴᱷᱟᱹᱠᱩᱨ᱾ ᱛᱚ ᱩᱱᱤ ᱢᱩᱨᱢᱩ ᱴᱷᱟᱹᱠᱩᱨ ᱡᱚᱠᱷᱚᱱᱮ ᱨᱟᱜ ᱞᱮᱫᱟ ᱜᱚᱡ ᱜᱩᱨ ᱛᱟᱭᱱᱚᱢ, ᱢᱚᱲᱚ ᱫᱚᱦᱚᱱ ᱛᱟᱭᱱᱚᱢ, ᱟᱡ ᱨᱮᱱ ᱜᱤᱫᱟᱹᱨ ᱤᱫᱟᱹᱱ ᱥᱤᱝ ᱢᱟᱫᱟᱱ ᱥᱤᱝ ᱫᱟᱜ ᱫᱤᱥᱚᱢ ᱠᱤᱱ ᱛᱟᱲᱟᱢ ᱞᱮᱫᱟ᱾ ᱫᱟᱜ ᱫᱤᱥᱚᱢ ᱠᱤᱱ ᱛᱟᱲᱟᱢ ᱞᱮᱫ ᱚᱠᱛᱮ ᱡᱟᱦᱟᱸ ᱥᱟᱦᱟᱨ ᱵᱮᱰᱟ ᱨᱮ ᱢᱩᱨᱩᱢ ᱮᱸᱜᱟ ᱠᱚ ᱡᱚᱢ ᱞᱮᱫᱮᱭᱟ, ᱚᱱᱟ ᱢᱩᱨᱩᱢ ᱮᱸᱜᱟ ᱡᱚᱢ ᱴᱷᱟᱶ ᱨᱮ ᱩᱱᱤ ᱡᱟᱦᱟᱸᱭ ᱢᱩᱨᱢᱩ ᱴᱷᱟᱹᱠᱩᱨ ᱫᱚ ᱢᱩᱨᱩᱢ ᱮᱸᱜᱟ ᱡᱤᱞ ᱡᱟᱝ ᱵᱟᱝ ᱡᱚᱢ ᱠᱟᱛᱮ ᱵᱩᱱᱩᱢ ᱵᱷᱩᱜᱟᱹᱜ ᱨᱮᱭ ᱥᱟᱢᱵᱟᱣ ᱞᱮᱫᱟ᱾ ᱟᱨ ᱚᱸᱰᱮ ᱠᱷᱚᱱ ᱜᱮ ᱪᱟᱢᱯᱟ ᱵᱟᱦᱟ ᱫᱟᱨᱮ ᱞᱮᱱᱟ ᱡᱟᱝ ᱠᱷᱚᱱ ᱜᱮ᱾ ᱟᱨ ᱩᱱ ᱥᱚᱢᱚᱭ ᱩᱱᱤ ᱢᱩᱨᱩᱢ ᱮᱸᱜᱟ ᱟᱛᱢᱟ ᱦᱚᱸᱭ ᱨᱟᱜ ᱞᱮᱫᱟ ᱡᱮ ᱤᱧ ᱦᱚᱸ ᱜᱚᱲᱚ ᱤᱫᱤ ᱛᱚᱨᱟᱧ ᱵᱤᱱ᱾ ᱚᱱᱟᱛᱮ ᱩᱱᱠᱤᱱ ᱤᱫᱟᱹᱱ ᱥᱤᱝ ᱢᱟᱫᱟᱱ ᱥᱤᱝ ᱚᱱᱟ ᱪᱟᱢᱯᱟ ᱵᱟᱦᱟ ᱫᱟᱨᱮ ᱨᱮᱱᱟᱜ ᱵᱟᱦᱟ ᱛᱮᱫ ᱠᱤᱱ ᱤᱫᱤ ᱞᱮᱫᱟ᱾ ᱫᱟᱜ ᱫᱤᱥᱚᱢ ᱨᱮ ᱢᱟᱨᱟᱝ ᱵᱩᱨᱩᱭ ᱢᱮᱱ ᱠᱮᱫᱟ, ᱟᱹᱵᱤᱱ ᱢᱟ ᱡᱟᱝ ᱟᱹᱜᱩ ᱠᱟᱛᱷᱟ, ᱢᱮᱱᱠᱷᱟᱱ ᱡᱟᱝ ᱢᱟ ᱵᱟᱹᱵᱤᱱ ᱟᱹᱜᱩ ᱟᱠᱟᱫ, ᱡᱟᱝ ᱠᱷᱚᱱ ᱫᱟᱨᱮ ᱟᱠᱟᱱ ᱛᱮ ᱵᱟᱦᱟ ᱟᱠᱟᱱᱟ, ᱚᱱᱟ ᱵᱟᱦᱟ ᱵᱤᱱ ᱟᱹᱜᱩ ᱟᱠᱟᱫᱟ᱾ ᱛᱚᱵᱮ ᱠᱷᱟᱱ ᱛᱟᱭᱚᱢ ᱫᱟᱨᱟᱢ ᱫᱚ ᱡᱟᱝ ᱛᱮᱫ ᱜᱮ ᱟᱹᱜᱩᱭ ᱯᱮ᱾ ᱛᱚ ᱛᱮᱦᱮᱧ ᱡᱚᱠᱷᱚᱱ ᱡᱟᱝ ᱵᱚᱫᱚᱞ ᱛᱮ ᱵᱟᱦᱟ ᱵᱤᱱ ᱟᱹᱜᱩ ᱟᱠᱟᱫᱟ ᱟᱨ ᱚᱱᱟ ᱵᱟᱦᱟ ᱫᱚ ᱡᱟᱝ ᱠᱷᱚᱱ ᱜᱮ ᱫᱟᱨᱮ ᱟᱠᱟᱱ ᱛᱮ ᱵᱟᱦᱟ ᱟᱠᱟᱱᱟ, ᱛᱚᱵᱮ ᱠᱷᱟᱱ ᱚᱱᱟ ᱵᱚᱦᱚᱜ ᱨᱮᱱᱟᱜ ᱡᱟᱝ ᱫᱚ ᱡᱟᱭᱡᱩᱜᱽ ᱜᱮ ᱵᱟᱦᱟ ᱵᱟᱝ ᱠᱟᱱ ᱨᱮᱦᱚᱸ ᱟᱯᱮ ᱫᱚ ᱡᱟᱝ ᱵᱟᱦᱟ ᱜᱮ ᱧᱩᱛᱩᱢᱟᱜ ᱯᱮ᱾ ᱚᱱᱟ ᱛᱮᱵᱚᱱ ᱢᱮᱛᱟᱜ ᱠᱟᱱᱟ ᱡᱟᱝ ᱵᱟᱦᱟ᱾ ᱟᱫᱚ ᱚᱱᱟ ᱡᱟᱝ ᱵᱟᱦᱟ ᱢᱟ ᱛᱚᱣᱟ ᱫᱟᱨᱮ ᱵᱩᱴᱟᱹ ᱨᱮᱵᱚᱱ ᱛᱚᱯᱟ ᱟᱠᱟᱱ, ᱱᱤᱛᱚᱜ ᱫᱚᱵᱚᱱ ᱵᱷᱟᱸᱰᱟᱱᱚᱜᱼᱟ᱾ ᱛᱟᱦᱞᱮ ᱵᱚᱱ ᱵᱷᱟᱸᱰᱟᱱᱚᱜ ᱠᱷᱟᱱ ᱯᱳᱭᱞᱳ ᱚᱱᱟ ᱡᱟᱝ ᱵᱟᱦᱟ ᱵᱳᱦᱮᱞ ᱩᱰᱩᱠ ᱦᱩᱭᱩᱜᱼᱟ ᱛᱮᱞᱠᱩᱯᱤ ᱜᱟᱹᱭ ᱵᱚᱸᱜᱟ ᱜᱷᱟᱴ ᱨᱮ᱾ ᱟᱛᱳ ᱦᱚᱲ ᱠᱚ ᱡᱟᱣᱨᱟᱭᱮᱱ ᱜᱮ, ᱯᱮᱲᱟ ᱯᱟᱹᱲᱦᱟᱹ ᱠᱚ ᱥᱮᱴᱮᱨᱮᱱ ᱜᱮ, ᱟᱫᱚ ᱛᱷᱩᱞᱤ ᱠᱚ ᱨᱚᱜᱟ᱾ ᱛᱷᱩᱞᱤ ᱫᱚ ᱵᱟᱨᱭᱟ ᱛᱷᱩᱞᱤ, ᱢᱤᱫᱴᱟᱝ ᱫᱚ ᱡᱟᱝ ᱵᱟᱦᱟ ᱛᱷᱩᱞᱤ ᱥᱮ ᱚᱥᱛᱷᱤ ᱛᱷᱩᱞᱤ ᱠᱚ ᱞᱟᱹᱭᱟ, ᱡᱟᱦᱟᱸ ᱫᱚ ᱱᱟᱣᱟ ᱛᱷᱟᱱ ᱥᱟᱥᱟᱝ ᱨᱮ ᱜᱟᱵᱟᱣ ᱠᱟᱛᱮ ᱦᱚᱴᱚᱜ ᱨᱮ ᱟᱠᱟ ᱜᱟᱱᱚᱜ ᱢᱟ, ᱚᱱᱠᱟᱱ ᱱᱟᱱᱦᱟ ᱱᱟᱱᱦᱟ ᱛᱷᱩᱞᱤ ᱢᱤᱫᱴᱟᱝ ᱠᱚ ᱨᱚᱜᱟ, ᱚᱱᱟ ᱠᱚ ᱢᱮᱛᱟᱜ ᱠᱟᱱᱟ ᱡᱟᱝ ᱵᱟᱦᱟ ᱛᱷᱩᱞᱤ᱾ ᱫᱚᱥᱟᱨ ᱛᱷᱩᱞᱤ ᱫᱚ ᱩᱱᱤ ᱡᱟᱦᱟᱸ ᱡᱟᱛᱨᱤ ᱛᱤᱱᱟᱹᱜ ᱥᱟᱺᱜᱤᱧᱮ ᱪᱟᱞᱟᱜ ᱠᱟᱱᱟ ᱫᱟᱜ ᱫᱤᱥᱚᱢ, ᱩᱱᱤ ᱡᱚᱢᱟᱭ ᱧᱩᱭᱟᱭ, ᱟᱹᱜᱩᱣᱟᱹᱱᱮ ᱦᱟᱹᱴᱤᱧᱟᱭᱟ, ᱫᱷᱟᱹᱣᱲᱤᱭᱟᱹ ᱜᱮ ᱦᱟᱹᱴᱤᱧ ᱟᱹᱠᱤᱱᱟ, ᱟᱨ ᱜᱷᱟᱴ ᱯᱟᱨᱜᱟᱱᱟ ᱦᱟᱹᱴᱤᱧᱟᱭᱟ᱾ ᱚᱱᱠᱟ ᱟᱱᱩᱡ ᱥᱮᱫᱟᱭ ᱫᱚ ᱚᱱᱟ ᱪᱟᱣᱞᱮ, ᱛᱟᱵᱮᱱ, ᱠᱷᱟᱹᱡᱟᱹᱲᱤ, ᱫᱟᱹᱞ, ᱵᱩᱞᱩᱝ, ᱥᱟᱥᱟᱝ ᱱᱚᱣᱟ ᱠᱚ ᱥᱟᱢᱵᱟᱣᱮᱫ ᱛᱟᱦᱮᱸᱫ᱾ ᱚᱱᱟ ᱥᱮᱨᱣᱟ ᱵᱚᱱ ᱫᱚᱦᱚ ᱟᱠᱟᱫ ᱛᱮ ᱱᱤᱛ ᱨᱮᱦᱚᱸ ᱟᱵᱚ ᱫᱚ ᱵᱮᱜᱽ ᱛᱮᱫᱚ ᱵᱟᱝ, ᱚᱱᱟ ᱛᱷᱩᱞᱤ ᱨᱚᱜ ᱠᱟᱛᱮ ᱜᱮ, ᱡᱟᱦᱟᱸ ᱫᱚ ᱟᱛᱳ ᱢᱚᱬᱮ ᱦᱚᱲ ᱛᱷᱩᱞᱤ ᱠᱚ ᱨᱚᱜᱟ, ᱛᱷᱩᱞᱤ ᱨᱚᱜ ᱠᱟᱛᱮ ᱜᱮ ᱪᱟᱣᱞᱮ, ᱡᱟᱦᱟᱸ ᱩᱰᱟᱹᱝ ᱜᱮ ᱪᱟᱣᱞᱮ, ᱛᱟᱵᱮᱱ, ᱠᱷᱟᱹᱡᱟᱹᱲᱤ, ᱵᱩᱞᱩᱝ, ᱥᱟᱥᱟᱝ ᱠᱚ ᱵᱷᱚᱨᱟᱣᱟ᱾ ᱛᱩᱲᱤ ᱥᱩᱱᱩᱢ ᱫᱚᱠᱚ ᱵᱷᱚᱨᱟᱣᱟ ᱢᱟᱫ ᱨᱮᱱᱟᱜ ᱠᱩᱯᱤ ᱨᱮ, ᱢᱟᱫ ᱰᱩᱵᱞᱤ, ᱚᱱᱟ ᱠᱚᱞᱚᱢ ᱵᱟᱹᱨᱤ ᱛᱮ ᱱᱟᱹᱲᱤᱡ ᱠᱟᱛᱮ ᱚᱱᱟ ᱨᱮ ᱥᱩᱱᱩᱢ ᱠᱚ ᱫᱩᱞᱟ ᱟᱨ ᱢᱤᱫᱴᱟᱝ ᱪᱩᱴᱟᱹ ᱟᱛᱮ ᱠᱚ ᱪᱩᱴᱟᱹ ᱠᱟᱜᱼᱟ᱾ ᱛᱚᱵᱮ ᱠᱷᱟᱱ ᱥᱮᱫᱟᱭ ᱫᱚ ᱨᱩᱢ ᱰᱟᱠᱟᱣ ᱦᱩᱭᱩᱜ ᱠᱟᱱ ᱛᱟᱦᱮᱸᱫ᱾ ᱢᱟᱨᱟᱝ ᱵᱩᱨᱩ ᱫᱚ ᱱᱟᱣᱟ ᱦᱟᱴᱟᱜ ᱨᱮ, ᱜᱚᱡ ᱦᱚᱲ ᱫᱚ ᱢᱟᱨᱮ ᱦᱟᱴᱟᱜ ᱨᱮ᱾ ᱵᱩᱨᱩ ᱢᱟᱫ ᱢᱟᱦᱞᱮ ᱦᱟᱴᱟᱜ ᱨᱮ ᱵᱟᱝ ᱢᱮᱫ ᱟᱨ ᱵᱟᱝ ᱞᱩᱛᱩᱨᱟᱱ ᱪᱟᱣᱞᱮ ᱡᱟᱝ ᱠᱷᱩᱫᱟᱹ ᱡᱟᱝ ᱠᱚ ᱦᱟᱸᱠᱨᱟ ᱰᱟᱠᱨᱟ ᱠᱤᱱᱟ ᱟᱨ ᱵᱩᱜᱤ ᱵᱟᱹᱲᱤᱡ ᱠᱚ ᱠᱩᱞᱤ ᱠᱤᱱᱟ᱾ ᱪᱮᱫ ᱠᱷᱟᱹᱛᱤᱨ ᱮ ᱜᱚᱡ ᱮᱱᱟ, ᱚᱱᱟ ᱢᱟᱨᱟᱝ ᱵᱩᱨᱩ ᱠᱚ ᱠᱩᱞᱤᱭᱮᱭᱟ᱾ ᱡᱟᱝ ᱵᱟᱦᱟ ᱵᱳᱦᱮᱞᱮ ᱪᱟᱞᱟᱜ ᱠᱟᱱ ᱫᱚ ᱫᱩᱠ ᱵᱤᱯᱚᱫ ᱟᱞᱚᱭ ᱧᱟᱢ ᱢᱟ, ᱚᱱᱟ ᱞᱟᱹᱜᱤᱫ ᱠᱚ ᱨᱚᱯᱚᱲᱟ᱾ ᱱᱚᱣᱟ ᱠᱚ ᱞᱟᱹᱜᱤᱫ ᱛᱮ ᱨᱩᱢ ᱰᱟᱠᱟᱣ ᱛᱟᱦᱮᱸ ᱠᱟᱱᱟ᱾ ᱟᱫᱚ ᱠᱷᱟᱱ ᱱᱚᱰᱮᱧ ᱞᱟᱹᱭ ᱛᱟᱵᱚᱱᱟ, ᱟᱵᱚ ᱢᱟ ᱦᱟᱸᱜ ᱵᱟᱨᱭᱟ ᱵᱚᱱ ᱠᱟᱹᱢᱤ ᱠᱟᱱ, ᱢᱤᱫᱴᱟᱝ ᱫᱚ ᱛᱚᱯᱟᱜ ᱟᱨ ᱢᱤᱫᱴᱟᱝ ᱫᱚ ᱨᱟᱯᱟᱜ᱾ ᱟᱫᱚ ᱟᱹᱰᱤ ᱡᱟᱭᱜᱟ ᱨᱮᱠᱚ ᱮᱥᱮᱫ ᱟᱠᱟᱫᱤᱧᱟ ᱡᱮ ᱟᱵᱚᱣᱟᱜ ᱫᱚ ᱨᱟᱯᱟᱜ ᱜᱮ ᱠᱟᱱᱟ, ᱛᱚᱯᱟ ᱫᱚ ᱵᱟᱝ ᱠᱟᱱᱟ᱾ ᱟᱹᱰᱤ ᱡᱟᱭᱜᱟ ᱨᱮ ᱵᱟᱝᱟ, ᱟᱵᱚᱣᱟᱜ ᱛᱚᱯᱟ ᱜᱮ ᱠᱟᱱᱟ, ᱨᱟᱯᱟᱜ ᱫᱚ ᱵᱟᱝ ᱠᱟᱱᱟ᱾ ᱛᱚᱵᱮ ᱠᱷᱟᱱ ᱧᱩᱢ ᱧᱩᱢ ᱦᱚᱲ ᱠᱚ, ᱡᱟᱦᱟᱸᱭ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱩᱱᱤ ᱵᱟᱠᱚ ᱨᱟᱯᱟᱜ ᱟᱠᱟᱫᱮᱭᱟ, ᱛᱚᱯᱟ ᱟᱠᱟᱫᱮᱭᱟ ᱠᱚ᱾ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ, ᱩᱱᱤ ᱵᱟᱠᱚ ᱨᱟᱯᱟᱜ ᱟᱠᱟᱫᱮᱭᱟ, ᱛᱚᱯᱟ ᱟᱠᱟᱫᱮᱭᱟ ᱠᱚ᱾ ᱛᱚ ᱢᱮᱱᱠᱷᱟᱱ ᱛᱚᱯᱟ ᱟᱠᱟᱫᱮ ᱨᱮᱦᱚᱸ ᱠᱚ, ᱢᱚᱪᱟ ᱨᱮᱫᱚ ᱠᱚ ᱥᱮᱸᱜᱮᱞ ᱠᱟᱣᱫᱮᱭᱟ᱾ ᱟᱨ ᱡᱟᱦᱟᱸᱭ ᱠᱚᱵᱚᱱ ᱨᱟᱯᱟᱜ ᱟᱠᱟᱫ ᱠᱚᱣᱟ, ᱩᱱᱠᱩ ᱦᱚᱸ ᱠᱤᱱᱛᱩ ᱞᱟ ᱛᱟᱞᱟ ᱯᱩ ᱛᱟᱞᱟ ᱫᱚ ᱦᱩᱭ ᱟᱠᱟᱱᱟ᱾ ᱚᱱᱟᱜᱮ ᱥᱟᱯᱳᱨᱴᱟᱭ ᱟᱵᱚ ᱥᱟᱱᱛᱟᱲ ᱥᱚᱢᱟᱡᱽ ᱨᱮᱫᱚ ᱥᱟᱹᱨᱤ ᱫᱷᱚᱨᱚᱢ ᱟᱹᱨᱤ ᱨᱮᱫᱚ ᱨᱟᱯᱟᱜ ᱟᱨ ᱛᱚᱯᱟ ᱵᱟᱱᱟᱨ ᱜᱮ ᱪᱟᱹᱞᱩᱣᱟ᱾ ᱛᱚᱵᱮ ᱠᱷᱟᱱ ᱢᱟᱹᱦᱤ ᱢᱟᱱᱣᱟ ᱪᱮᱫᱟᱜ ᱵᱟᱠᱚ ᱨᱟᱯᱟᱜ ᱠᱚᱣᱟ? ᱢᱟᱹᱱᱢᱤᱭᱟᱜ ᱯᱟᱹᱛᱭᱟᱹᱣ ᱢᱮᱱᱟᱜᱼᱟ, ᱡᱩᱫᱤ ᱩᱱᱤ ᱦᱚᱲᱮᱢ ᱨᱟᱯᱟᱜᱮᱭᱟ, ᱛᱚᱵᱮ ᱠᱷᱟᱱ ᱩᱱᱤᱭᱟᱜ ᱡᱟᱦᱟᱸ ᱜᱩᱱ ᱵᱤᱫᱽᱫᱟᱹ, ᱚᱱᱟ ᱫᱚ ᱱᱚᱥᱴᱚᱜᱼᱟ᱾ ᱚᱱᱟᱛᱮ ᱚᱱᱠᱟᱱ ᱜᱩᱨᱩ ᱦᱚᱲ ᱠᱚᱫᱚ, ᱡᱟᱦᱟᱸᱭ ᱨᱟᱱ ᱢᱩᱨᱜᱟᱹᱱ ᱠᱚ ᱵᱟᱰᱟᱭᱟ, ᱡᱟᱦᱟᱸᱭ ᱵᱤᱱᱛᱤ ᱵᱟᱠᱷᱮᱬ ᱠᱚ ᱵᱟᱰᱟᱭᱟ, ᱡᱟᱦᱟᱸᱭ ᱜᱟᱹᱦᱤᱨ ᱟᱹᱠᱤᱞ ᱛᱟᱦᱮᱸ ᱠᱟᱱ ᱛᱟᱭᱟ, ᱚᱱᱠᱟᱱ ᱦᱚᱲ ᱠᱚᱫᱚ ᱵᱟᱠᱚ ᱨᱟᱯᱟᱜ ᱠᱚᱣᱟ᱾ ᱡᱟᱭᱦᱳᱠ, ᱨᱟᱯᱟᱜ ᱠᱟᱛᱷᱟ ᱢᱟᱧ ᱞᱟᱹᱭ ᱠᱮᱫ, ᱚᱱᱟ ᱡᱟᱝ ᱵᱟᱦᱟ ᱟᱞᱟᱝ ᱤᱧ ᱞᱟᱹᱭ ᱠᱮᱫᱟ᱾ ᱡᱩᱫᱤᱢ ᱛᱚᱯᱟ ᱟᱠᱟᱫᱮ ᱠᱷᱟᱱ, ᱛᱚᱵᱮ ᱩᱱᱤᱭᱟᱜ ᱡᱟᱝ ᱵᱟᱦᱟ ᱫᱚ ᱚᱠᱟ? ᱥᱮᱫᱟᱭ ᱧᱮᱞ ᱦᱩᱭ ᱟᱠᱟᱱᱟ, ᱢᱤᱫᱴᱟᱝ ᱦᱚᱲ ᱛᱚᱯᱟ ᱞᱮᱠᱷᱟᱱ ᱠᱚᱢ ᱠᱚᱨᱮ 3 ᱥᱮᱨᱢᱟ ᱫᱤᱱ ᱵᱟᱝ ᱯᱟᱨᱚᱢ ᱞᱮᱠᱷᱟᱱ ᱩᱱᱤᱭᱟᱜ ᱡᱟᱝ ᱵᱟᱦᱟ ᱛᱩᱢᱟᱹᱞ ᱫᱚ ᱢᱩᱥᱠᱤᱞ ᱜᱮᱭᱟ᱾ ᱚᱱᱠᱟᱱ ᱠᱷᱮᱛᱨᱮ ᱫᱚ ᱚᱸᱰᱮ ᱡᱟᱦᱟᱸ ᱨᱩᱢ ᱰᱟᱠᱟᱣ ᱚᱠᱛᱚ ᱢᱟᱨᱟᱝ ᱵᱩᱨᱩᱣᱟᱜ ᱪᱟᱣᱞᱮ ᱡᱟᱝ ᱛᱮᱜᱮ ᱚᱱᱟ ᱡᱟᱝ ᱵᱟᱦᱟ ᱨᱮᱱᱟᱜ ᱠᱟᱹᱢᱤ ᱠᱚ ᱠᱟᱹᱢᱤ ᱠᱮᱫᱟ᱾ ᱟᱨ ᱵᱟᱝᱠᱷᱟᱱ ᱡᱚᱠᱷᱚᱱ ᱦᱚᱲ ᱠᱚ ᱛᱚᱯᱟᱭᱮ ᱠᱟᱱᱟ, ᱛᱚᱯᱟ ᱥᱚᱢᱚᱭ ᱚᱱᱟ ᱢᱚᱞᱚᱝ ᱨᱮ ᱢᱤᱫᱴᱟᱝ ᱛᱟᱸᱵᱟ ᱯᱩᱭᱥᱟᱹ ᱠᱚ ᱫᱚᱦᱚ ᱟᱭᱟ, ᱚᱱᱟᱜᱮ ᱡᱟᱝ ᱵᱟᱦᱟ ᱢᱮᱱ ᱠᱟᱛᱮ ᱠᱚ ᱦᱟᱞᱟᱝᱟ᱾ ᱟᱨ ᱵᱟᱝᱠᱷᱟᱱ ᱚᱠᱟ ᱚᱠᱟ ᱟᱹᱛᱩ ᱫᱤᱥᱚᱢ ᱫᱚ ᱚᱱᱟ ᱛᱤ ᱨᱮᱱᱟᱜ ᱨᱟᱢᱟ, ᱠᱟᱹᱴᱩᱵ ᱨᱮᱱᱟᱜ ᱨᱟᱢᱟ ᱥᱮ ᱡᱟᱸᱜᱟ ᱨᱟᱢᱟ ᱦᱚᱭᱚ ᱠᱟᱛᱮ ᱠᱚ ᱫᱚᱦᱚᱭᱮᱫᱟ, ᱚᱱᱟ ᱦᱚᱸᱠᱚ ᱤᱫᱤᱭᱮᱫᱟ᱾ ᱱᱚᱣᱟ ᱠᱚᱫᱚ ᱵᱤᱠᱚᱞᱯᱚ ᱵᱮᱵᱚᱥᱛᱷᱟ ᱠᱟᱱᱟ᱾ ᱟᱫᱚ ᱠᱷᱟᱱ ᱱᱚᱝᱠᱟ ᱜᱮ ᱡᱟᱦᱟᱸ ᱜᱮ ᱦᱩᱭᱩᱜ, ᱛᱚᱯᱟ ᱨᱟᱯᱟᱜ, ᱡᱟᱝ ᱵᱟᱦᱟ ᱫᱚ ᱤᱫᱤ ᱜᱮ ᱦᱩᱭᱩᱜᱼᱟ᱾ ᱛᱚ ᱢᱮᱱᱠᱷᱟᱱ ᱡᱟᱝ ᱵᱟᱦᱟ ᱤᱫᱤ ᱨᱮᱱᱟᱜ ᱛᱷᱩᱞᱤ ᱨᱮ ᱤᱧ ᱞᱟᱹᱭ ᱠᱮᱫ ᱛᱟᱵᱚᱱᱟ, ᱥᱩᱱᱩᱢ ᱪᱮᱫ ᱞᱮᱠᱟ ᱠᱚ ᱤᱫᱤᱭᱟ ᱚᱱᱟᱧ ᱞᱟᱹᱭ ᱠᱮᱫ ᱛᱟᱵᱚᱱᱟ᱾ ᱤᱱᱟᱹ ᱛᱟᱭᱱᱚᱢ ᱠᱩᱞᱦᱤ ᱢᱩᱪᱟᱹᱫ ᱫᱚᱵᱟᱹᱴᱤ ᱨᱮ ᱦᱟᱱᱮ ᱡᱟᱦᱟᱸ ᱥᱟᱨᱟ ᱨᱮ ᱯᱚᱱᱭᱟ ᱠᱷᱩᱱᱴᱤ ᱞᱟᱜᱟᱣ ᱞᱮᱱ ᱫᱚ, ᱴᱷᱤᱠ ᱚᱱᱠᱟ ᱜᱮ ᱚᱱᱟ ᱨᱚᱸᱜᱚ ᱢᱩᱰᱷᱟᱹᱱ ᱠᱟᱴ ᱨᱮᱱᱟᱜ ᱩᱢᱩᱞ ᱛᱮ, ᱢᱟᱱᱮ ᱯᱨᱚᱛᱤᱠ ᱛᱮ ᱯᱚᱱᱭᱟ ᱛᱮᱨᱮᱞ ᱰᱟᱹᱨ ᱠᱩᱞᱦᱤ ᱢᱩᱪᱟᱹᱫ ᱫᱚᱵᱟᱹᱴᱤ ᱠᱚ ᱟᱹᱜᱩᱭᱟ᱾ ᱯᱚᱱᱭᱟ ᱛᱮᱨᱮᱞ ᱰᱟᱹᱨ ᱟᱹᱜᱩ ᱠᱟᱛᱮ ᱯᱮᱭᱟ ᱫᱚᱠᱚ ᱛᱚᱞ ᱥᱤᱸᱜᱲᱟᱹᱣᱟ ᱟᱨ ᱢᱤᱫᱴᱮᱱ ᱫᱚ ᱫᱟᱫᱟᱞ ᱞᱟᱹᱜᱤᱫ ᱠᱚ ᱫᱚᱦᱚ ᱦᱟᱛᱟᱲ ᱠᱟᱜᱼᱟ᱾ ᱟᱫᱚ ᱩᱱᱠᱩ ᱟᱛᱳ ᱦᱚᱲ ᱚᱱᱟ ᱡᱟᱝ ᱵᱟᱦᱟ ᱠᱚ ᱛᱟᱲᱟᱣ ᱟᱹᱜᱩᱭᱟ᱾ ᱡᱟᱝ ᱵᱟᱦᱟ ᱛᱟᱲᱟᱣ ᱠᱟᱛᱮ ᱩᱱᱤ ᱡᱟᱦᱟᱸᱭ ᱡᱟᱛᱨᱤᱭ ᱪᱟᱞᱟᱜ ᱠᱟᱱ ᱫᱚ, ᱩᱱᱤ ᱠᱩᱞᱦᱤ ᱢᱩᱪᱟᱹᱫ ᱫᱚᱵᱟᱹᱴᱤ ᱨᱮ ᱯᱩᱨᱵᱚ ᱥᱮᱫ ᱥᱟᱢᱟᱝ ᱠᱟᱛᱮ ᱚᱱᱟ ᱛᱮᱨᱮᱞ ᱪᱟᱠᱟ ᱪᱮᱛᱟᱱ ᱨᱮ ᱚᱸᱰᱮ ᱡᱟᱦᱟᱸ ᱫᱷᱩᱛᱤ ᱟᱠᱟᱱ, ᱫᱟᱦᱲᱤ ᱟᱠᱟᱱ, ᱫᱟᱦᱲᱤ ᱞᱟᱲᱟ ᱠᱟᱛᱮ ᱚᱱᱠᱟ ᱦᱚᱴᱚᱜ ᱨᱮ ᱵᱮᱫᱷᱟᱣ ᱠᱟᱛᱮ ᱚᱸᱰᱮ ᱟᱛᱟᱝᱟᱭ᱾ ᱟᱨ ᱚᱸᱰᱮ ᱡᱟᱝ ᱵᱟᱦᱟ ᱠᱚ ᱩᱵ ᱟᱭᱟ᱾ ᱟᱫᱚ ᱚᱸᱰᱮ ᱯᱮᱭᱟ ᱵᱟᱹᱴᱤ ᱨᱮ ᱫᱟᱜ, ᱵᱮᱨᱮᱞ ᱫᱟᱜ, ᱥᱟᱥᱟᱝ ᱫᱟᱜ, ᱦᱟᱺᱰᱤ ᱫᱟᱜ, ᱚᱱᱟ ᱠᱚ ᱫᱩᱞᱟ᱾ ᱵᱮᱨᱮᱞ ᱫᱟᱜ ᱫᱚ ᱪᱮᱫᱟᱜ? ᱵᱮᱨᱮᱞ ᱫᱟᱜ ᱫᱚ ᱚᱸᱰᱮ ᱡᱮ ᱛᱚᱨᱚᱡ ᱛᱮ ᱞᱩᱴᱩ ᱯᱩᱴᱩ ᱟᱠᱟᱱ, ᱚᱱᱟ ᱟᱹᱨᱩᱵ ᱯᱷᱟᱨᱪᱟ ᱞᱟᱹᱜᱤᱫ ᱛᱮᱜᱮ᱾ ᱥᱟᱥᱟᱝ ᱫᱟᱜ ᱫᱚ ᱪᱮᱫᱟᱜ? ᱚᱱᱟ ᱫᱚ ᱪᱷᱩᱛ ᱠᱷᱚᱱ ᱥᱩᱫᱽᱫᱷᱚ ᱞᱟᱹᱜᱤᱫ ᱛᱮᱜᱮ, ᱦᱚᱭ ᱦᱤᱸᱥᱤᱫ ᱵᱟ ᱵᱟᱛᱟᱥ ᱟᱞᱚ ᱞᱟᱜᱟᱜ ᱞᱟᱹᱜᱤᱫ ᱛᱮᱜᱮ ᱥᱟᱥᱟᱝ ᱫᱟᱜ ᱛᱮᱠᱚ ᱟᱹᱨᱩᱵ ᱥᱩᱫᱽᱫᱷᱚᱭᱟ᱾ ᱨᱟᱱ ᱫᱟᱜ ᱥᱮ ᱦᱟᱺᱰᱤ ᱫᱟᱜ ᱪᱮᱫᱟᱜ? ᱦᱟᱯᱲᱟᱢ ᱠᱚᱫᱚ ᱨᱟᱜ ᱠᱚ ᱧᱩᱭᱟ, ᱦᱟᱺᱰᱤ ᱫᱟᱜ ᱡᱟᱝ ᱵᱟᱦᱟ ᱨᱮ ᱟᱹᱨᱤ ᱢᱮᱱᱟᱜᱼᱟ ᱟᱞᱮ ᱥᱤᱞᱫᱟᱹ ᱫᱤᱥᱚᱢ ᱨᱮ᱾ ᱛᱟᱦᱟᱨᱮ ᱛᱟᱱᱟᱱᱟ ᱛᱟᱨᱟᱱᱟ ᱛᱟᱦᱟᱨᱮ ᱛᱟᱱᱟ ᱱᱟᱱᱟ ᱦᱚ ᱛᱟᱦᱟᱨᱮ ᱛᱟ ᱢᱮ ᱵᱟᱵᱟ ᱜᱩᱨᱩ ᱨᱮᱫᱚ ᱵᱟᱹᱵᱩ ᱫᱷᱩᱛᱤ ᱠᱟᱛᱮ ᱫᱟᱲᱤ ᱠᱟᱛᱮ ᱱᱮᱛᱮ ᱪᱟᱞᱟᱜ ᱢᱮ᱾ ᱟᱭᱳᱭ ᱜᱩᱡᱩᱜ ᱨᱮᱫᱚ ᱵᱟᱹᱵᱩ, ᱵᱟᱵᱟᱭ ᱜᱩᱨᱩᱜ ᱨᱮᱫᱚ ᱫᱷᱩᱛᱤ ᱠᱟᱛᱮ ᱫᱟᱲᱤ ᱠᱟᱛᱮ ᱱᱟᱹᱭ ᱛᱮ ᱪᱟᱞᱟᱜ ᱢᱮ᱾ ᱢᱟᱱᱮ ᱩᱱᱤᱭᱟᱜ ᱡᱤᱣᱤ ᱠᱚ ᱞᱟᱲᱮᱡ ᱫᱟ, ᱫᱩᱠ ᱫᱚ ᱟᱞᱚᱢ ᱵᱩᱡᱷᱟᱹᱣᱟ᱾ ᱪᱮᱫᱟᱜ ᱥᱮ ᱥᱤᱨᱡᱚᱱ ᱜᱮ ᱚᱱᱠᱟᱱᱟ, ᱟᱢ ᱫᱚ ᱞᱚᱢᱯᱷᱚᱢ ᱫᱷᱩᱛᱤ ᱠᱟᱛᱮ ᱫᱟᱲᱤ ᱠᱟᱛᱮ ᱨᱟᱹᱥᱠᱟᱹ ᱨᱟᱹᱥᱠᱟᱹ ᱪᱟᱞᱟᱜ ᱢᱮ ᱡᱟᱝ ᱵᱟᱦᱟ ᱵᱳᱦᱮᱞ᱾ ᱡᱟᱝ ᱵᱟᱦᱟ ᱵᱳᱦᱮᱞ ᱪᱟᱞᱟᱜ ᱢᱮ ᱨᱟᱹᱥᱠᱟᱹ ᱨᱟᱹᱥᱠᱟᱹ᱾ ᱱᱟᱹᱭ ᱫᱷᱟᱨᱮ ᱨᱮᱫᱚ ᱵᱟᱹᱵᱩ ᱯᱤᱸᱰᱤ ᱵᱟᱹᱵᱩ ᱵᱮᱱᱟᱣ ᱢᱮ, ᱱᱟᱹᱭ ᱫᱷᱟᱨᱮ ᱨᱮᱫᱚ ᱵᱟᱹᱵᱩ ᱯᱤᱸᱰᱤ ᱵᱟᱹᱵᱩ ᱵᱮᱱᱟᱣ ᱢᱮ, ᱛᱟᱞᱟ ᱱᱟᱹᱭ ᱨᱮᱫᱚ ᱵᱟᱹᱵᱩ ᱵᱟᱦᱟ ᱵᱳᱦᱮᱞ ᱢᱮ᱾ ᱯᱤᱸᱰᱤ ᱵᱟᱹᱵᱩ ᱵᱮᱱᱟᱣ ᱢᱮ, ᱛᱟᱞᱟ ᱱᱟᱹᱭ ᱨᱮᱫᱚ ᱵᱟᱹᱵᱩ ᱵᱟᱦᱟ ᱵᱳᱦᱮᱞ ᱢᱮ᱾ ᱱᱟᱹᱭ ᱫᱷᱟᱨᱮ ᱨᱮᱫᱚ ᱯᱤᱸᱰᱤ ᱵᱮᱱᱟᱣ ᱢᱮ᱾ ᱯᱤᱸᱰᱤ ᱫᱚ ᱚᱠᱟᱴᱟᱜ? ᱢᱤᱫᱴᱟᱝ ᱯᱤᱸᱰᱟᱹ, ᱡᱟᱦᱟᱸ ᱨᱮ ᱵᱚᱸᱜᱟ ᱜᱟᱱᱚᱜᱼᱟ᱾ ᱟᱨ ᱚᱱᱟ ᱡᱟᱭᱜᱟ ᱫᱚ ᱫᱤᱥᱚᱢ ᱚᱲᱟᱜ ᱠᱟᱱᱟ᱾ ᱟᱢ ᱚᱸᱰᱮᱢ ᱵᱚᱸᱜᱟᱜ ᱠᱷᱟᱱ ᱟᱢ ᱥᱤᱠᱟᱹ ᱠᱟᱹᱣᱰᱤ ᱮᱢ ᱠᱟᱛᱮ ᱚᱱᱟ ᱜᱷᱟᱴ ᱠᱤᱨᱤᱧ ᱦᱩᱭᱩᱜ ᱛᱟᱢᱟ᱾ ᱥᱤᱠᱟᱹ ᱠᱟᱹᱣᱰᱤ ᱮᱢ ᱠᱟᱛᱮ ᱥᱚᱞᱚᱝ ᱥᱟᱠᱚᱢ, ᱥᱚᱞᱚᱝ ᱥᱟᱠᱚᱢ ᱛᱮ ᱢᱟᱱᱮ ᱛᱤᱱ ᱩᱱᱟᱹᱜ ᱡᱟᱭᱜᱟᱢ ᱠᱤᱨᱤᱧ ᱠᱮᱫᱟ, ᱚᱱᱟ ᱜᱷᱮᱨᱟ ᱮᱥᱮᱫ ᱢᱮ, ᱚᱸᱰᱮ ᱥᱟᱨᱡᱚᱢ ᱫᱟᱨᱮ ᱵᱤᱫ ᱢᱮ, ᱚᱸᱰᱮ ᱵᱚᱸᱜᱟ ᱵᱩᱨᱩ ᱢᱮ᱾ ᱱᱮᱜᱼᱮ ᱱᱤᱝᱠᱟᱹ ᱠᱟᱛᱮ ᱚᱱᱟ ᱡᱟᱝ ᱵᱟᱦᱟ ᱠᱚ ᱵᱳᱦᱮᱞᱟ, ᱚᱸᱰᱮ ᱠᱚ ᱵᱚᱸᱜᱟ ᱵᱩᱨᱩᱭᱟ ᱟᱨ ᱠᱚ ᱨᱩᱣᱟᱹᱲ ᱦᱤᱡᱩᱜᱼᱟ᱾ ᱨᱩᱣᱟᱹᱲ ᱦᱮᱡ ᱠᱟᱛᱮ ᱟᱫᱚ ᱠᱚ ᱵᱷᱟᱸᱰᱟᱱᱚᱜᱼᱟ᱾ ᱵᱷᱟᱸᱰᱟᱱ ᱫᱚ ᱚᱠᱟ ᱞᱮᱠᱟ? ᱵᱷᱟᱸᱰᱟᱱ ᱫᱚ ᱟᱛᱳ ᱢᱚᱬᱮ ᱦᱚᱲ ᱜᱤᱨᱟᱹ ᱠᱚ ᱛᱚᱞᱟ, ᱢᱟᱱᱮ ᱠᱚ ᱱᱮᱰᱟᱭᱟ᱾ ᱵᱷᱟᱸᱰᱟᱱ ᱜᱤᱨᱟᱹ ᱠᱚ ᱛᱚᱞ ᱛᱮ ᱯᱮᱲᱟ ᱯᱟᱹᱲᱦᱟᱹ ᱠᱚ ᱟᱥᱮᱱ ᱠᱚᱣᱟ, ᱯᱮᱲᱟ ᱯᱟᱹᱲᱦᱟᱹ ᱜᱤᱨᱟᱹ ᱧᱟᱢ ᱠᱟᱛᱮ ᱠᱚ ᱦᱤᱡᱩᱜᱼᱟ ᱟᱨ ᱥᱤᱧ ᱠᱷᱚᱱ ᱥᱤᱠᱟᱹᱨ ᱠᱷᱚᱱ ᱠᱚᱭᱚᱜ ᱦᱟᱲᱟᱢ ᱢᱟᱹᱞᱤᱥ ᱠᱟᱛᱮ ᱠᱚ ᱟᱹᱜᱩᱭᱮᱭᱟ᱾ ᱟᱫᱚ ᱠᱷᱟᱱ ᱟᱛᱳ ᱦᱚᱲ ᱚᱱᱟ ᱵᱷᱟᱸᱰᱟᱱ ᱠᱟᱹᱢᱤ ᱛᱚᱨᱟᱣ ᱞᱟᱹᱜᱤᱫ ᱛᱮ ᱛᱟᱞᱟ ᱨᱟᱪᱟ ᱨᱮ ᱢᱤᱫᱴᱟᱝ ᱪᱷᱟᱢᱰᱟ ᱠᱚ ᱵᱮᱱᱟᱣᱟ᱾ ᱵᱷᱟᱸᱰᱟᱱ ᱫᱚ ᱪᱷᱟᱢᱰᱟ ᱞᱟᱜᱟᱜᱼᱟ᱾ ᱪᱷᱟᱢᱰᱟ ᱞᱟᱛᱟᱨ ᱨᱮ ᱠᱤᱛᱟᱹ ᱯᱟᱹᱴᱭᱟᱹ ᱠᱚ ᱟᱴᱮᱫᱟ᱾ ᱚᱸᱰᱮ ᱟᱛᱳ ᱨᱮᱱ ᱟᱭᱳ ᱦᱚᱲ ᱥᱟᱨᱡᱚᱢ ᱥᱟᱠᱟᱢ ᱨᱮᱱᱟᱜ ᱵᱷᱟᱬᱛᱩᱡ ᱯᱷᱩᱲᱩᱜ ᱠᱚ ᱵᱮᱱᱟᱣᱟ᱾ ᱥᱟᱨᱡᱚᱢ ᱥᱟᱠᱟᱢ ᱨᱮᱱᱟᱜ ᱵᱷᱟᱬᱛᱩᱡ ᱯᱷᱩᱲᱩᱜ ᱵᱮᱱᱟᱣ ᱠᱟᱛᱮ ᱠᱩᱸᱭᱰᱤ ᱠᱟᱲᱮ, ᱱᱟᱲᱠᱟ ᱦᱟᱥᱟ, ᱛᱩᱲᱤ ᱥᱩᱱᱩᱢ, ᱪᱷᱩᱴᱟᱹ ᱥᱟᱠᱟᱢ, ᱫᱟᱹᱛᱟᱹᱱᱤ, ᱱᱚᱣᱟ ᱠᱚᱠᱚ ᱥᱟᱡᱟᱣᱟ ᱵᱷᱮᱜᱟᱨ ᱵᱷᱮᱜᱟᱨ᱾ ᱱᱚᱣᱟ ᱫᱚ ᱢᱟᱹᱞᱤᱠ ᱵᱟᱠᱷᱨᱟ ᱵᱟᱵᱟ ᱦᱚᱲ, ᱢᱟᱹᱞᱤᱠ ᱵᱟᱠᱷᱨᱟ ᱟᱭᱳ ᱦᱚᱲ, ᱟᱛᱳ ᱦᱚᱲ ᱵᱟᱠᱷᱨᱟ ᱵᱟᱵᱟ ᱦᱚᱲ, ᱟᱛᱳ ᱦᱚᱲ ᱵᱟᱠᱷᱨᱟ ᱟᱭᱳ ᱦᱚᱲ, ᱱᱚᱝᱠᱟ ᱵᱷᱮᱜᱟᱨ ᱵᱷᱮᱜᱟᱨ ᱥᱟᱡᱟᱣ ᱠᱟᱛᱮ ᱟᱫᱚ ᱠᱚ ᱪᱟᱞᱟᱜᱼᱟ ᱛᱚᱲᱮ ᱜᱚᱲ ᱯᱩᱠᱷᱨᱤ ᱵᱟᱦᱟ ᱜᱚᱲᱦᱚᱱ᱾ ᱵᱟᱵᱟ ᱦᱚᱲ ᱠᱚᱫᱚ ᱠᱚ ᱢᱟᱲᱟᱝᱚᱜᱼᱟ, ᱟᱭᱳ ᱦᱚᱲ ᱠᱚᱫᱚ ᱠᱚ ᱛᱟᱭᱚᱢᱚᱜᱼᱟ᱾ ᱵᱟᱵᱟ ᱦᱚᱲᱟᱜ ᱜᱷᱟᱴ ᱨᱮ ᱟᱭᱳ ᱦᱚᱲ ᱵᱟᱠᱚ ᱪᱟᱞᱟᱜᱼᱟ, ᱟᱭᱳ ᱦᱚᱲᱟᱜ ᱜᱷᱟᱴ ᱨᱮ ᱵᱟᱵᱟ ᱦᱚᱲ ᱵᱟᱠᱚ ᱪᱟᱞᱟᱜᱼᱟ᱾ ᱵᱟᱵᱟ ᱦᱚᱲ ᱠᱚᱫᱚ ᱩᱱᱤ ᱦᱚᱭᱚ ᱦᱟᱲᱟᱢᱮ ᱦᱚᱭᱚ ᱠᱚᱣᱟ᱾ ᱦᱚᱭᱚ ᱯᱷᱟᱨᱪᱟ ᱠᱟᱛᱮ ᱟᱫᱚ ᱠᱚ ᱛᱩᱯᱩᱱᱟ ᱟᱨ ᱚᱱᱟ ᱠᱟᱲᱤ ᱠᱚ ᱵᱚᱸᱜᱟᱭᱟ᱾ ᱠᱟᱲᱤ ᱠᱚ ᱵᱚᱸᱜᱟᱭᱟ, ᱱᱟᱲᱠᱟ ᱟᱠᱚ, ᱥᱩᱱᱩᱢ ᱠᱚ ᱵᱚᱸᱜᱟᱭᱟ, ᱫᱟᱹᱛᱟᱹᱱᱤ ᱠᱚ ᱵᱚᱸᱜᱟᱭᱟ, ᱟᱨ ᱠᱚ ᱦᱤᱡᱩᱜᱼᱟ᱾ ᱦᱮᱡ ᱠᱟᱛᱮ ᱚᱱᱠᱟ ᱜᱮ ᱟᱭᱳ ᱦᱚᱲ ᱠᱚ ᱛᱩᱯᱩ ᱦᱤᱡᱩᱜᱼᱟ, ᱟᱫᱚ ᱠᱚ ᱵᱚᱸᱜᱟᱭᱟ᱾ ᱛᱟᱞᱟ ᱨᱟᱪᱟᱨᱮ, ᱯᱟᱛᱲᱟ ᱪᱮᱛᱟᱱ ᱨᱮ ᱛᱤᱠᱤ ᱪᱟᱣᱞᱮ ᱨᱮᱵᱚᱱ ᱵᱚᱸᱜᱟᱜᱼᱟ᱾ ᱯᱳᱭᱞᱳ ᱛᱮᱫᱚ ᱢᱟᱨᱟᱝ ᱵᱩᱨᱩ, ᱫᱚᱥᱟᱨ ᱛᱮᱫᱚ ᱯᱩᱨᱩᱫᱷᱩᱞ, ᱟᱨ ᱛᱮᱥᱟᱨ ᱛᱮᱫᱚ ᱡᱟᱦᱟᱸᱭ ᱜᱚᱡ ᱟᱠᱟᱱᱟᱭ ᱩᱱᱤ ᱧᱩᱛᱩᱢ ᱛᱮ ᱢᱮᱨᱚᱢ ᱵᱚᱱ ᱥᱟᱢᱟᱝ᱾ ᱛᱚ ᱵᱟᱭᱫᱟ ᱢᱮᱨᱚᱢ ᱡᱚᱠᱷᱚᱱ ᱜᱚᱡ ᱦᱚᱲ ᱧᱩᱛᱩᱢ ᱛᱮᱠᱚ ᱥᱟᱢᱟᱝ ᱠᱟᱱᱟ, ᱩᱱ ᱥᱚᱢᱚᱭ ᱢᱤᱫᱴᱟᱝ ᱵᱟᱠᱷᱮᱲ ᱢᱮᱱᱟᱜᱼᱟ᱾ ᱚᱱᱟ ᱵᱟᱠᱷᱮᱲ ᱛᱮᱜᱮ ᱯᱚᱨᱤᱥᱠᱟᱨ ᱯᱷᱟᱨᱪᱟ ᱯᱷᱟᱨᱪᱤ ᱵᱩᱡᱷᱟᱹᱜᱼᱟ ᱵᱷᱟᱸᱰᱟᱱ ᱨᱮᱱᱟᱜ ᱟᱥᱚᱞ ᱢᱮᱱᱮᱛ ᱪᱮᱫ᱾ ᱡᱚᱠᱷᱚᱱ ᱢᱮᱨᱚᱢ ᱠᱚ ᱥᱟᱢᱟᱝ ᱠᱟᱱᱟ ᱯᱟᱛᱲᱟ ᱪᱮᱛᱟᱱ ᱛᱤᱠᱤ ᱪᱟᱣᱞᱮ ᱨᱮ, ᱩᱱ ᱥᱚᱢᱚᱭ ᱠᱚ ᱵᱟᱠᱷᱮᱲ ᱮᱫᱟ, ᱫᱮ ᱜᱚᱸᱥᱟᱭ, ᱜᱚᱡ ᱟᱠᱟᱱ, ᱜᱩᱨ ᱟᱠᱟᱱ, ᱫᱟᱜ ᱟᱠᱟᱱ, ᱫᱚᱲᱚᱢ ᱟᱠᱟᱱ, ᱵᱚᱸᱜᱟ ᱟᱠᱟᱱ, ᱵᱩᱨᱩ ᱟᱠᱟᱱ, ᱛᱮᱦᱮᱧ ᱫᱚ ᱵᱷᱟᱸᱰᱟᱱ ᱧᱩᱛᱩᱢ ᱛᱮ ᱮᱢᱟᱢ ᱠᱟᱱ, ᱪᱟᱞᱟᱢ ᱠᱟᱱ, ᱥᱩᱠ ᱛᱮ, ᱥᱟᱶᱟᱨ ᱛᱮ, ᱠᱩᱥᱤ ᱛᱮ, ᱠᱩᱥᱟᱹᱞ ᱛᱮ ᱟᱛᱟᱝ ᱠᱟᱭᱟᱢ, ᱛᱮᱞᱟ ᱠᱟᱭᱟᱢ ᱜᱚᱸᱥᱟᱭ, ᱱᱟᱭ ᱵᱟᱲᱮ ᱱᱟᱯᱟᱭ᱾ ᱩᱢᱤᱱ ᱫᱤᱱ ᱫᱚ ᱚᱣᱟᱭ ᱥᱟᱛᱮ ᱚᱣᱟᱭ ᱠᱩᱰᱟᱹᱢ ᱛᱟᱦᱮᱸ ᱠᱟᱱᱟ᱾ ᱛᱮᱦᱮᱧ ᱫᱚ ᱢᱟᱨᱟᱝ ᱚᱲᱟᱜ ᱥᱟᱶᱛᱮ ᱵᱚᱞᱚ ᱠᱚᱜ ᱟᱢ, ᱥᱚᱲᱚ ᱠᱚᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱵᱚᱸᱜᱟ ᱥᱟᱝ ᱵᱩᱨᱩ ᱥᱟᱝ ᱢᱤᱞᱤ ᱠᱚᱜ ᱟᱢ, ᱜᱚᱴᱮ ᱠᱚᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱨᱮ ᱪᱮᱫ ᱠᱚ ᱢᱮᱛᱟ ᱫᱮᱭᱟ? ᱛᱤᱱ ᱫᱤᱱ ᱟᱹᱣᱨᱤ ᱞᱮ ᱵᱷᱟᱸᱰᱟᱱ ᱢᱮᱭᱟ, ᱩᱱ ᱫᱤᱱ ᱫᱚ ᱚᱣᱟᱭ ᱥᱟᱛᱮ ᱚᱣᱟᱭ ᱠᱩᱰᱟᱹᱢ ᱛᱟᱦᱮᱸ ᱠᱟᱱᱟ, ᱴᱟᱺᱰᱤ ᱴᱩᱠᱩᱨᱮᱢ ᱛᱟᱦᱮᱸ ᱠᱟᱱᱟ᱾ ᱛᱮᱦᱮᱧ ᱫᱚ ᱢᱟᱨᱟᱝ ᱚᱲᱟᱜ ᱥᱟᱶᱛᱮ ᱵᱚᱞᱚ ᱠᱚᱜ ᱢᱮ, ᱥᱚᱲᱚ ᱠᱚᱜ ᱢᱮ, ᱵᱚᱸᱜᱟ ᱥᱟᱝ ᱵᱩᱨᱩ ᱥᱟᱝ ᱢᱤᱞᱤ ᱠᱚᱜ ᱢᱮ, ᱜᱚᱴᱮ ᱠᱚᱜ ᱢᱮ᱾ ᱚᱱᱟᱛᱮ ᱵᱷᱟᱸᱰᱟᱱ ᱨᱮᱫᱚ ᱨᱟᱪᱟ ᱨᱮᱵᱚᱱ ᱵᱚᱸᱜᱟᱭᱟ᱾ ᱚᱱᱮ ᱡᱮ ᱵᱟᱦᱨᱮ ᱨᱮ ᱢᱮᱱᱟᱭ ᱫᱚ, ᱚᱱᱟ ᱨᱟᱪᱟ ᱨᱮ ᱵᱚᱸᱜᱟ ᱛᱟᱞᱟᱛᱮ ᱚᱲᱟᱜ ᱵᱚᱱ ᱵᱟᱭᱮᱭᱟ᱾ ᱚᱲᱟᱜ ᱵᱟᱭ ᱠᱟᱛᱮ ᱵᱚᱸᱜᱟ ᱥᱟᱝ ᱵᱩᱨᱩ ᱥᱟᱝ ᱢᱤᱞᱤ ᱠᱟᱛᱮ ᱜᱚᱴᱮ ᱠᱟᱛᱮ ᱛᱟᱦᱮᱱᱟᱭ᱾ ᱟᱨ ᱪᱮᱫ ᱵᱚᱱ ᱢᱮᱛᱟᱭᱟ? ᱜᱚᱲᱚᱢ ᱠᱚᱲᱟ ᱜᱚᱲᱚᱢ ᱠᱩᱲᱤ ᱠᱚ ᱟᱹᱭᱩᱨ ᱠᱟᱠᱚ ᱢᱮ, ᱥᱩᱛᱩᱜ ᱠᱟᱠᱚ ᱢᱮ, ᱫᱩᱠ ᱠᱷᱚᱱ ᱵᱤᱯᱚᱫ ᱠᱷᱚᱱ ᱫᱩᱠ ᱠᱟᱠᱚ ᱢᱮ, ᱫᱟᱨᱟᱢ ᱠᱟᱠᱚ ᱟᱢ ᱜᱚᱸᱥᱟᱭ ᱛᱟᱦᱮᱱ᱾ ᱵᱟᱠᱚ ᱞᱟᱹᱭᱟ ᱦᱚᱯᱚᱱ ᱠᱤᱢᱤᱱ ᱠᱚ ᱧᱮᱞ ᱠᱚᱛᱟᱢ, ᱵᱟᱠᱚ ᱞᱟᱹᱭᱟ ᱵᱷᱟᱹᱭ ᱵᱷᱟᱭᱟᱛ ᱠᱚ ᱧᱮᱞ ᱠᱚᱛᱟᱢ, ᱞᱟᱹᱭᱟ ᱠᱚ ᱜᱚᱲᱚᱢ ᱠᱚᱲᱟ ᱜᱚᱲᱚᱢ ᱠᱩᱲᱤ ᱠᱚ᱾ ᱪᱮᱫᱟᱜ? ᱵᱤᱱᱛᱤ ᱨᱮ ᱵᱟᱰᱟᱭᱚᱜ ᱠᱟᱱᱟ, ᱯᱟᱹᱦᱤᱞ ᱡᱟᱦᱟᱸ ᱯᱳᱭᱞᱳ ᱛᱮ ᱢᱟᱹᱱᱢᱤ ᱠᱤᱱ ᱥᱤᱨᱡᱚᱱ ᱞᱮᱫᱟ, ᱦᱟᱸᱥ ᱦᱟᱸᱥᱤᱞ ᱪᱮᱬᱮ ᱦᱚᱯᱚᱱ ᱯᱤᱞᱪᱩ ᱦᱟᱲᱟᱢ ᱯᱤᱞᱪᱩ ᱵᱩᱲᱦᱤ, ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱚᱠᱚᱭ ᱴᱷᱮᱱ ᱠᱤᱱ ᱦᱟᱨᱟ ᱵᱩᱨᱩ ᱞᱮᱱᱟ? ᱢᱟᱨᱟᱝ ᱵᱩᱨᱩ ᱴᱷᱮᱱ᱾ ᱢᱟᱨᱟᱝ ᱵᱩᱨᱩ ᱪᱤᱞᱤ ᱠᱤᱱ ᱦᱚᱦᱚᱣᱟᱭ ᱛᱟᱦᱮᱸᱫ? ᱵᱩᱰᱷᱟᱹ ᱵᱟᱵᱟ, ᱢᱟᱱᱮ ᱜᱚᱲᱚᱢ ᱵᱟᱵᱟ ᱠᱤᱱ ᱦᱚᱦᱚᱣᱟᱭ ᱛᱟᱦᱮᱸᱫ᱾ ᱪᱮᱫᱟᱜ ᱜᱚᱲᱚᱢ ᱵᱟᱵᱟ? ᱞᱤᱴᱟᱹ ᱜᱚᱸᱥᱟᱭ, ᱢᱟᱱᱮ ᱢᱟᱨᱟᱝ ᱵᱩᱨᱩ ᱜᱮ ᱦᱟᱸᱥ ᱦᱟᱸᱥᱤᱞᱮ ᱵᱮᱱᱟᱣ ᱟᱠᱟᱫ ᱠᱤᱱᱟ᱾ ᱟᱡ ᱡᱚᱠᱷᱚᱱᱮ ᱵᱮᱱᱟᱣ ᱟᱠᱟᱫ ᱠᱤᱱᱟ ᱦᱟᱸᱥ ᱦᱟᱸᱥᱤᱞ ᱪᱮᱬᱮ, ᱟᱡ ᱨᱮᱱ ᱜᱤᱫᱽᱨᱟᱹ ᱠᱟᱱᱟ ᱠᱤᱱ᱾ ᱦᱟᱸᱥ ᱦᱟᱸᱥᱤᱞ ᱪᱮᱬᱮ ᱨᱮᱱ ᱦᱚᱯᱚᱱ ᱫᱚ ᱛᱟᱦᱞᱮ ᱢᱟᱨᱟᱝ ᱵᱩᱨᱩ ᱫᱚ ᱜᱚᱲᱚᱢ ᱠᱚᱲᱟ ᱜᱚᱲᱚᱢ ᱠᱩᱲᱤ ᱠᱤᱱ᱾ ᱚᱱᱮ ᱡᱮ ᱯᱳᱭᱞᱳ ᱢᱟᱹᱱᱢᱤ ᱜᱚᱲᱚᱢ ᱦᱟᱲᱟᱢ ᱴᱷᱮᱱ ᱠᱤᱱ ᱦᱟᱨᱟ ᱵᱩᱨᱩ ᱞᱮᱱ ᱫᱚ, ᱚᱱᱟᱛᱮ ᱵᱷᱟᱸᱰᱟᱱ ᱨᱮᱠᱚ ᱵᱟᱠᱷᱮᱲᱟ ᱡᱮ ᱟᱢ ᱨᱮᱱ ᱜᱚᱲᱚᱢ ᱠᱚᱲᱟ ᱜᱚᱲᱚᱢ ᱠᱩᱲᱤ ᱠᱚ ᱟᱹᱭᱩᱨ ᱠᱟᱠᱚ ᱛᱟᱢ, ᱥᱩᱛᱩᱜ ᱠᱟᱠᱚ ᱛᱟᱢ, ᱫᱩᱠ ᱨᱮ ᱵᱤᱯᱚᱫ ᱨᱮ ᱦᱟᱨᱠᱮᱛ ᱨᱮ ᱥᱟᱥᱮᱛ ᱨᱮ ᱫᱩᱠ ᱠᱟᱠᱚ ᱛᱟᱢ, ᱫᱟᱨᱟᱢ ᱠᱟᱠᱚ ᱛᱟᱢ ᱜᱚᱸᱥᱟᱭ ᱱᱟᱭ ᱢᱟᱱᱮ᱾ ᱥᱟᱹᱨᱤ ᱜᱮ ᱵᱟᱥᱛᱚᱵ ᱨᱮᱦᱚᱸ ᱧᱮᱞ ᱟᱠᱟᱱᱟ, ᱡᱟᱦᱟᱸᱭ ᱜᱤᱫᱽᱨᱟᱹ ᱟᱭᱳ ᱵᱟᱵᱟ ᱴᱷᱮᱱ ᱡᱟᱦᱟᱸ ᱫᱩᱞᱟᱹᱲ ᱵᱟᱭ ᱧᱟᱢᱟ, ᱵᱟᱵᱟᱭᱩ ᱟᱨ ᱦᱟᱲᱟᱢᱵᱟ ᱴᱷᱮᱱ ᱫᱚ ᱚᱱᱟ ᱫᱩᱞᱟᱹᱲ᱾ ᱠᱟᱨᱚᱱ ᱵᱟᱵᱟᱭᱩ ᱟᱨ ᱦᱟᱲᱟᱢᱵᱟ ᱫᱚ ᱛᱤᱥ ᱨᱮᱦᱚᱸ ᱟᱠᱚᱨᱮᱱ ᱜᱚᱲᱚᱢ ᱠᱚᱲᱟ ᱜᱚᱲᱚᱢ ᱠᱩᱲᱤ ᱫᱚ ᱵᱟᱠᱚ ᱫᱟᱞ ᱠᱚᱣᱟ, ᱵᱟᱠᱚ ᱦᱩᱨᱟᱹ ᱵᱟᱲᱟ ᱠᱚᱣᱟ, ᱩᱱᱟᱹᱜ ᱠᱚ ᱫᱩᱞᱟᱹᱲ ᱟᱠᱚᱣᱟ᱾ ᱚᱱᱟ ᱛᱮᱜᱮ ᱵᱟᱠᱷᱮᱲ ᱨᱮ, ᱵᱷᱟᱸᱰᱟᱱ ᱨᱮ ᱚᱱᱠᱟ ᱠᱚ ᱵᱟᱠᱷᱮᱲᱟ᱾ ᱤᱱᱟᱹ ᱛᱟᱭᱚᱢ ᱟᱨ ᱪᱮᱫ ᱠᱚ ᱵᱟᱠᱷᱮᱲᱟ? ᱢᱟ ᱜᱚᱸᱥᱟᱭ ᱱᱤᱛ ᱜᱮ ᱡᱚᱢᱨᱟᱡᱽ ᱦᱟᱲᱫᱩᱨ ᱴᱷᱮᱱ ᱠᱷᱚᱱ ᱞᱟᱲᱟ ᱫᱚ ᱠᱚᱣᱟᱢ, ᱦᱟᱲᱟ ᱫᱚ ᱠᱚᱣᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱦᱟᱱᱠᱩ ᱡᱟᱦᱟᱸᱭ ᱡᱚᱢᱨᱟᱡᱽ, ᱡᱟᱦᱟᱸᱭ ᱡᱚᱢᱫᱩᱛ ᱠᱚ ᱦᱮᱡ ᱞᱮᱱ ᱫᱚ, ᱩᱱᱠᱩ ᱡᱮ ᱱᱚᱣᱟ ᱯᱩᱨᱤ ᱠᱷᱚᱱ ᱦᱟᱱᱟ ᱯᱩᱨᱤ ᱠᱚ ᱟᱹᱭᱩᱨ ᱤᱫᱤ ᱠᱟᱫᱮ ᱫᱚ, ᱩᱱᱠᱩ ᱦᱚᱸ ᱛᱮᱦᱮᱧ ᱠᱚ ᱠᱟᱹᱲᱤ ᱠᱟᱫᱮᱭᱟ, ᱵᱚᱱᱫᱤ ᱠᱟᱫᱮᱭᱟ ᱠᱚ᱾ ᱩᱱᱠᱩ ᱛᱮᱦᱮᱧ ᱠᱩᱲᱟᱹᱭ ᱠᱚ ᱡᱟᱹᱨᱤᱭᱮᱫᱟ᱾ ᱟᱫᱚ ᱟᱵᱚ ᱡᱟᱦᱟᱸ ᱵᱚᱱ ᱦᱮᱡ ᱟᱠᱟᱱ ᱫᱚ, ᱟᱵᱚ ᱢᱤᱫᱴᱮᱱ ᱥᱤᱢ ᱵᱚᱱ ᱮᱢᱟᱭ ᱠᱟᱱ ᱫᱚ, ᱚᱱᱟ ᱛᱮᱜᱮ ᱩᱱᱤ ᱡᱚᱢᱨᱟᱡᱽ ᱦᱟᱲᱫᱩᱨ ᱴᱷᱮᱱ ᱮ ᱞᱟᱲᱟ ᱫᱩᱜᱩᱜᱼᱟ᱾ ᱱᱚᱣᱟ ᱦᱩᱭᱩᱜ ᱠᱟᱱᱟ ᱵᱷᱟᱸᱰᱟᱱ ᱨᱮᱱᱟᱜ ᱵᱟᱠᱷᱮᱲ᱾ ᱩᱢᱤᱱ ᱫᱤᱱ ᱫᱚ ᱚᱣᱟᱭ ᱥᱟᱶᱛᱮ ᱚᱣᱟᱭ ᱠᱩᱰᱟᱹᱢ ᱛᱟᱦᱮᱸ ᱠᱟᱱᱟ, ᱛᱮᱦᱮᱧ ᱫᱚ ᱢᱟᱨᱟᱝ ᱚᱲᱟᱜ ᱥᱟᱶᱛᱮ ᱵᱚᱞᱚ ᱠᱚᱜ ᱟᱢ, ᱥᱚᱲᱚ ᱠᱚᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱜᱚᱡ ᱜᱩᱨ ᱛᱟᱭᱱᱚᱢ ᱩᱱᱤ ᱦᱟᱯᱲᱟᱢ ᱠᱚᱣᱟᱜ ᱟᱛᱢᱟ ᱫᱚ ᱵᱷᱤᱛᱟᱹᱨ ᱚᱲᱟᱜ ᱵᱚᱱ ᱵᱟᱭᱟ, ᱵᱚᱸᱜᱟ ᱥᱟᱝ ᱜᱩᱨᱩ ᱥᱟᱝ ᱢᱤᱞᱮ ᱠᱟᱛᱮ ᱜᱩᱴᱤ ᱠᱚ ᱛᱟᱦᱮᱱᱟ᱾ ᱛᱟᱦᱞᱮ ᱱᱚᱰᱮ ᱢᱤᱫᱴᱟᱝ ᱵᱚᱱ ᱧᱮᱞ ᱮᱫᱟ, ᱥᱟᱹᱨᱤ ᱫᱷᱚᱨᱚᱢ ᱨᱮᱱᱟᱜ ᱟᱹᱨᱤ ᱵᱤᱨᱩᱫᱽᱫᱷᱚ ᱠᱟᱹᱢᱤ, ᱢᱚᱱᱫᱤᱨ ᱵᱚᱱ ᱵᱮᱱᱟᱣ ᱮᱫᱟ᱾ ᱤᱧᱟᱹᱜ ᱵᱟᱰᱟᱭ ᱞᱮᱠᱟᱛᱮ ᱟᱵᱚᱣᱟᱜ ᱥᱟᱹᱨᱤ ᱫᱷᱚᱨᱚᱢ ᱨᱮᱫᱚ ᱢᱚᱱᱫᱤᱨ ᱫᱚ ᱵᱟᱹᱱᱩᱜᱼᱟ᱾ ᱟᱫᱚ ᱤᱧ ᱠᱚ ᱮᱥᱮᱫ ᱟᱠᱟᱫᱤᱧᱟ, ᱪᱮᱫᱟᱜ ᱢᱚᱱᱫᱤᱨ ᱵᱟᱝ ᱦᱩᱭᱩᱜᱼᱟ? ᱟᱢ ᱫᱚ ᱨᱮᱸᱜᱮᱡ ᱱᱟᱪᱟᱨ ᱜᱮᱛᱮᱢ ᱞᱟᱹᱭᱫᱟ ᱢᱚᱱᱫᱤᱨ ᱵᱟᱝ ᱦᱩᱭᱩᱜᱼᱟ᱾ ᱡᱟᱦᱟᱸᱭ ᱪᱟᱹᱠᱨᱤ ᱠᱟᱱᱟ, ᱡᱟᱦᱟᱸᱭ ᱫᱟᱲᱮᱭᱟᱜ ᱠᱟᱱᱟ, ᱪᱮᱫᱟᱜ ᱵᱟᱭ ᱢᱚᱱᱫᱤᱨᱟᱭᱟ? ᱟᱫᱚ ᱡᱩᱫᱤ ᱢᱚᱱᱫᱤᱨ ᱟᱫᱮ ᱠᱷᱟᱱ ᱤᱧ ᱠᱩᱞᱤᱭᱮ ᱠᱟᱹᱱᱟᱹᱧ, ᱪᱮᱫᱟᱜ ᱢᱚᱱᱫᱤᱨ ᱟᱫᱮᱭᱟ? ᱯᱟᱠᱟ ᱚᱲᱟᱜ ᱨᱮ ᱛᱟᱦᱮᱱᱟᱭ᱾ ᱛᱟᱦᱞᱮ ᱯᱟᱠᱟ ᱚᱲᱟᱜ ᱨᱮ ᱡᱩᱫᱤ ᱢᱚᱱᱫᱤᱨ ᱨᱮ ᱛᱟᱦᱮᱱᱟᱭ, ᱢᱚᱱᱫᱤᱨ ᱢᱟᱛᱚ ᱚᱲᱟᱜ ᱵᱷᱤᱛᱤᱨ ᱫᱚ ᱵᱟᱢ ᱢᱚᱱᱫᱤᱨ ᱮᱫᱟ, ᱦᱚᱭ ᱢᱚᱲᱟ ᱥᱚᱥᱚᱱ ᱨᱮ ᱟᱨ ᱵᱟᱠᱷᱟᱱ ᱢᱤᱫᱴᱟᱝ ᱵᱟᱲᱜᱮ ᱨᱮ᱾ ᱛᱟᱦᱞᱮ ᱚᱸᱰᱮ ᱡᱩᱫᱤ ᱛᱟᱦᱮᱱᱟᱭ, ᱱᱚᱜᱼᱚᱭ ᱡᱮ ᱦᱟᱯᱲᱟᱢ ᱠᱚ ᱵᱟᱠᱷᱮᱲ ᱟᱠᱟᱫ ᱫᱚ, ᱵᱚᱸᱜᱟ ᱥᱟᱝ ᱜᱩᱨᱩ ᱥᱟᱝ ᱢᱤᱞᱮ ᱠᱚ ᱜᱚᱴᱮ ᱠᱚ ᱢᱮ, ᱢᱟᱨᱟᱝ ᱚᱲᱟᱜ ᱟᱥᱚᱱ ᱛᱮ ᱵᱚᱞᱚ ᱠᱚ ᱥᱚᱲᱚ ᱠᱚ ᱢᱮ, ᱱᱚᱣᱟ ᱫᱚ ᱵᱟᱠᱷᱮᱲ ᱵᱟᱝ ᱜᱟᱱᱚᱜᱼᱟ᱾ ᱚᱸᱰᱮ ᱫᱚ ᱵᱟᱠᱷᱮᱲ ᱦᱩᱭᱩᱜᱼᱟ, ᱢᱚᱱᱫᱤᱨ ᱨᱮ ᱛᱟᱦᱮᱱ ᱢᱮ, ᱚᱱᱠᱟ ᱵᱟᱠᱷᱮᱲ ᱦᱩᱭᱩᱜᱼᱟ᱾ ᱱᱚᱝᱠᱟ ᱡᱟᱦᱟᱸ ᱨᱮᱠᱚ ᱵᱟᱠᱷᱮᱲ ᱟᱠᱟᱫᱟ, ᱵᱟᱯᱮ ᱟᱸᱡᱚᱢ ᱟᱠᱟᱫᱟ᱾ ᱚᱱᱟᱛᱮ ᱢᱚᱱᱫᱤᱨ ᱫᱚ ᱟᱵᱚᱣᱟᱜ ᱵᱟᱝ ᱠᱟᱱᱟ, ᱢᱚᱱᱫᱤᱨ ᱫᱚ ᱵᱟᱵᱚᱱ ᱠᱚᱨᱟᱣᱟ᱾ ᱡᱩᱫᱤ ᱢᱚᱱᱫᱤᱨ ᱠᱮᱫ ᱠᱷᱟᱱ, ᱩᱱᱤ ᱫᱚ ᱦᱟᱯᱲᱟᱢ ᱠᱚ ᱠᱷᱚᱱᱮᱢ ᱵᱷᱮᱜᱟᱨ ᱠᱮᱫᱮᱭᱟ, ᱵᱚᱸᱜᱟ ᱵᱩᱨᱩ ᱠᱷᱚᱱᱮᱢ ᱵᱷᱮᱜᱟᱨ ᱠᱮᱫᱮᱭᱟ, ᱵᱟᱢ ᱢᱤᱞᱮ ᱜᱩᱴᱤ ᱞᱮᱫᱮᱭᱟ᱾ ᱚᱱᱟᱛᱮ ᱟᱵᱚᱣᱟᱜ ᱫᱚ ᱢᱚᱱᱫᱤᱨ ᱫᱚ ᱵᱟᱝ ᱠᱟᱱᱟ᱾ ᱟᱨ ᱟᱵᱚᱨᱮᱱ ᱵᱚᱸᱜᱟ ᱫᱚ ᱩᱱᱠᱩ ᱚᱲᱟᱜ ᱨᱮᱱ ᱵᱚᱸᱜᱟ ᱵᱩᱨᱩ ᱥᱟᱝᱜᱮ ᱢᱮᱥᱟ ᱠᱟᱛᱮ ᱠᱚ ᱛᱟᱦᱮᱱᱟ᱾ ᱚᱱᱟ ᱛᱮᱜᱮ ᱥᱟᱞᱮ ᱠᱮ ᱥᱟᱞᱮ ᱵᱟᱦᱟ ᱨᱮ, ᱥᱚᱦᱨᱟᱭ ᱨᱮ, ᱵᱚᱸᱜᱟ ᱨᱮ, ᱵᱩᱨᱩ ᱨᱮ ᱟᱵᱚ ᱫᱚ ᱨᱟᱱ ᱫᱟᱜ ᱵᱚᱱ ᱪᱚᱰᱚᱨᱟ᱾ ᱦᱟᱺᱰᱤ ᱫᱚ ᱵᱟᱵᱚᱱ ᱪᱚᱰᱚᱨᱟ, ᱨᱟᱱ ᱫᱟᱜ ᱵᱚᱱ ᱪᱚᱰᱚᱨᱟ᱾ ᱦᱟᱺᱰᱤ ᱪᱚᱰᱚᱨ ᱫᱚ ᱵᱟᱠᱚ ᱞᱟᱹᱭᱟ, ᱞᱟᱹᱭᱟᱵᱚᱱ ᱦᱟᱺᱰᱤ ᱜᱮ, ᱛᱚ ᱢᱮᱱᱠᱷᱟᱱ ᱨᱟᱱ ᱫᱟᱜ ᱠᱟᱱᱟ ᱚᱱᱟ ᱫᱚ᱾ ᱡᱚᱠᱷᱚᱱ ᱵᱚᱱ ᱪᱚᱰᱚᱨᱟ, ᱢᱟ ᱜᱚᱸᱥᱟᱭ ᱦᱟᱺᱰᱤ ᱞᱮ ᱪᱚᱰᱚᱨ ᱫᱚ, ᱚᱠᱚᱭ ᱵᱟᱠᱚ ᱵᱟᱠᱷᱮᱲ ᱠᱟᱫᱟ᱾ ᱪᱮᱫ ᱠᱚ ᱞᱟᱹᱭᱟ? ᱢᱟ ᱜᱚᱸᱥᱟᱭ ᱨᱟᱱ ᱫᱟᱜ ᱠᱩᱥᱩᱞ ᱫᱟᱜ ᱮᱢ ᱠᱮᱫ, ᱟᱨᱮᱡ ᱠᱮᱫ, ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱯᱮᱡ ᱦᱟᱹᱴᱤᱧ ᱪᱷᱚᱲᱟ ᱦᱟᱹᱴᱤᱧ ᱠᱮᱫ ᱜᱚᱸᱥᱟᱭ, ᱫᱚ ᱨᱟᱱ ᱫᱟᱜ ᱠᱟᱱᱟ᱾ ᱚᱱᱟ ᱫᱚ ᱚᱠᱛᱚ ᱨᱤᱧ ᱞᱟᱹᱭ ᱛᱟᱵᱚᱱᱟ᱾ ᱛᱟᱦᱞᱮ ᱱᱚᱜᱼᱚᱭ ᱦᱩᱭᱱᱟ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱟᱹᱨᱤᱪᱟᱹᱞᱤ ᱞᱮᱠᱟᱛᱮ ᱢᱤᱫᱴᱟᱝ ᱢᱟᱱᱣᱟᱭ ᱜᱚᱡ ᱞᱮᱱᱠᱷᱟᱱ ᱩᱱᱤᱭᱟᱜ ᱜᱚᱡ ᱵᱚᱰᱤ ᱫᱚᱦᱚᱱ ᱦᱩᱭᱩᱜᱼᱟ, ᱛᱚᱯᱟ ᱦᱩᱭᱩᱜᱼᱟ, ᱡᱟᱝ ᱵᱟᱦᱟ ᱵᱚᱦᱮᱞ ᱦᱩᱭᱩᱜᱼᱟ ᱟᱨ ᱵᱷᱟᱸᱰᱟᱱ ᱦᱩᱭᱩᱜᱼᱟ᱾ ᱱᱤᱭᱟᱹ ᱠᱚ ᱠᱟᱹᱢᱤ ᱞᱮᱠᱷᱟᱱ ᱡᱟᱦᱟᱸᱭ ᱡᱤᱣᱮᱫ ᱢᱮᱱᱟᱜ ᱠᱚᱣᱟ ᱢᱟᱹᱱᱢᱤ, ᱩᱱᱠᱩᱣᱟᱜ ᱵᱚᱦᱚᱜ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ, ᱦᱚᱲᱢᱚ ᱯᱮᱨᱮᱡ ᱢᱟᱹᱭᱞᱟᱹ ᱦᱚᱸ ᱩᱰᱟᱹ ᱵᱚᱦᱮᱞ ᱮᱱᱟ, ᱠᱚ ᱥᱩᱫᱽᱫᱷᱚᱭᱮᱱᱟ᱾ ᱩᱢᱤᱱ ᱫᱤᱱ ᱫᱚ ᱵᱟᱠᱚ ᱥᱩᱫᱽᱫᱷᱚ ᱟᱠᱟᱱ ᱛᱮ ᱵᱤᱨ ᱵᱩᱨᱩ ᱥᱮᱸᱫᱽᱨᱟ ᱠᱟᱨᱠᱟ ᱵᱟᱠᱚ ᱢᱮᱥᱟᱭᱮᱫ ᱠᱚ ᱛᱟᱦᱮᱸᱫ᱾ ᱟᱭᱳ ᱦᱚᱲ ᱠᱚ ᱟᱲᱟᱜ ᱥᱟᱠᱟᱢ ᱥᱤᱫ ᱵᱟᱠᱚ ᱰᱚᱰᱮ ᱠᱚ ᱛᱟᱦᱮᱸᱫ᱾ ᱯᱮᱲᱟ ᱯᱟᱹᱲᱦᱟᱹ ᱦᱤᱡᱩᱜ ᱟᱠᱚ ᱥᱮᱱᱚᱜ ᱟᱠᱚ, ᱜᱚᱰ ᱡᱚᱦᱟᱨ ᱵᱟᱠᱚ ᱦᱟᱛᱟᱣ ᱮᱫ ᱛᱟᱦᱮᱸᱫ, ᱡᱤᱞ ᱦᱟᱹᱠᱩ ᱵᱟᱠᱚ ᱡᱚᱢ ᱫᱟᱲᱮᱭᱟᱜ ᱠᱟᱱ ᱛᱟᱦᱮᱸᱫ, ᱟᱨ ᱥᱩᱱᱩᱢ ᱥᱮᱸᱫᱽᱨᱟ ᱦᱚᱸ ᱵᱟᱝ ᱪᱟᱞᱟᱜ ᱠᱟᱱ ᱛᱟᱦᱮᱸᱫ᱾ ᱟᱫᱚ ᱚᱸᱰᱮ ᱵᱚᱱ ᱢᱮᱱ ᱠᱮᱫᱟ ᱛᱮᱞ ᱞᱟᱦᱟᱱ, ᱛᱮᱞ ᱞᱟᱦᱟᱱ ᱛᱟᱞᱟ ᱛᱮᱫᱚ ᱥᱩᱱᱩᱢ ᱚᱡᱚᱜ ᱫᱚ ᱢᱚᱴᱟᱢᱩᱴᱤ ᱜᱟᱱ ᱦᱟᱛᱟᱲᱚᱜᱼᱟ᱾ ᱚᱱᱟᱛᱤᱧ ᱞᱟᱹᱭᱟ, ᱵᱷᱟᱸᱰᱟᱱ ᱨᱮᱱᱟᱜ ᱱᱟᱥᱮ ᱛᱮᱫ ᱠᱟᱱᱟ ᱛᱮᱞ ᱞᱟᱦᱟᱱ᱾ ᱟᱫᱚᱢ ᱡᱟᱭᱜᱟ ᱨᱮᱫᱚ ᱛᱮᱞ ᱞᱟᱦᱟᱱ ᱢᱮᱱᱟᱜᱼᱟ, ᱟᱫᱚᱢ ᱡᱟᱭᱜᱟ ᱨᱮᱫᱚ ᱛᱮᱞ ᱞᱟᱦᱟᱱ ᱵᱟᱹᱱᱩᱜᱼᱟ᱾ ᱟᱫᱚ ᱵᱷᱟᱸᱰᱟᱱ ᱛᱟᱞᱟᱛᱮ ᱩᱱᱤ ᱜᱚᱡ ᱟᱠᱟᱱ ᱜᱩᱨ ᱟᱠᱟᱱ ᱟᱭᱳ ᱥᱮ ᱵᱟᱵᱟ ᱩᱱᱤ ᱵᱚᱱ ᱵᱚᱸᱜᱟ ᱛᱟᱞᱟ ᱠᱮᱫᱮᱭᱟ᱾ ᱟᱨ ᱟᱵᱚ ᱡᱟᱦᱟᱸᱭ ᱵᱚᱱ ᱪᱷᱩᱛ ᱞᱮᱱ ᱫᱚ, ᱟᱵᱚ ᱵᱚᱱ ᱫᱩᱠ ᱞᱮᱱ ᱫᱚ, ᱟᱵᱚᱣᱟᱜ ᱵᱚᱦᱚᱜ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ, ᱦᱚᱲᱢᱚ ᱯᱮᱨᱮᱡ ᱢᱟᱹᱭᱞᱟᱹ, ᱟᱵᱚ ᱦᱚᱸᱵᱚᱱ ᱥᱚᱱᱮᱨ ᱥᱤᱝᱦᱚᱭᱮᱱᱟ᱾ ᱦᱮᱸ, ᱱᱤᱭᱟᱹ ᱠᱚ ᱠᱟᱹᱢᱤ ᱞᱮᱠᱷᱟᱱ ᱜᱮ ᱟᱵᱚ ᱫᱚ ᱱᱟᱯᱟᱭ ᱵᱚᱱ ᱛᱟᱦᱮᱱᱟ, ᱡᱤᱣᱮᱫ ᱢᱟᱹᱱᱢᱤ ᱦᱚᱸ ᱥᱟᱱᱛᱤ ᱠᱚ ᱧᱟᱢᱟ, ᱜᱚᱡ ᱦᱚᱲ ᱦᱚᱸ ᱥᱟᱱᱛᱤ ᱧᱟᱢᱟᱭ, ᱥᱚᱢᱟᱡᱽ ᱨᱮᱱᱟᱜ ᱩᱱᱱᱚᱛᱤ ᱛᱟᱦᱮᱱ ᱠᱟᱱᱟ᱾ ᱛᱚᱵᱮ ᱠᱷᱟᱱ ᱚᱱᱟ ᱵᱷᱟᱸᱰᱟᱱ ᱨᱮ ᱩᱱᱤ ᱡᱟᱦᱟᱸᱭ ᱢᱮᱨᱚᱢ ᱠᱚ ᱠᱩᱴᱟᱹᱢ ᱠᱮᱫ ᱫᱚ, ᱩᱱᱤ ᱢᱮᱨᱚᱢᱟᱜ ᱯᱟᱸᱡᱟᱨ ᱯᱷᱟᱹᱲᱤ, ᱢᱚᱬᱮ ᱜᱩᱴᱤ ᱡᱤᱞ ᱟᱨ ᱵᱟᱜᱽ ᱢᱩᱲ ᱢᱚᱬᱮ ᱯᱟᱹᱞᱤ ᱪᱟᱣᱞᱮ ᱠᱷᱟᱞᱟᱜ ᱠᱷᱟᱹᱡᱟᱹᱲᱤ ᱠᱟᱛᱮ ᱵᱩᱥᱴᱩᱵ ᱵᱤᱫᱟᱹᱭ ᱦᱩᱭᱩᱜᱼᱟ ᱟᱨ ᱞᱟᱹᱯᱤᱛ ᱵᱤᱫᱟᱹᱭ ᱦᱩᱭᱩᱜᱼᱟ᱾ ᱛᱚᱵᱮ ᱡᱟᱦᱟᱸ ᱛᱤᱱᱟᱹᱜ ᱡᱟᱭᱜᱟᱧ ᱫᱟᱬᱟ ᱠᱟᱫᱟ, ᱜᱚᱴᱟ ᱫᱚ ᱵᱟᱝᱟ, ᱟᱹᱰᱤ ᱡᱟᱭᱜᱟ ᱨᱮ ᱚᱱᱟ ᱵᱩᱥᱴᱩᱵ ᱵᱤᱫᱟᱹᱭ ᱵᱟᱹᱱᱩᱜᱼᱟ, ᱟᱹᱰᱤ ᱡᱟᱭᱜᱟ ᱨᱮ ᱞᱟᱹᱯᱤᱛ ᱵᱤᱫᱟᱹᱭ ᱵᱟᱹᱱᱩᱜᱼᱟ᱾ ᱛᱚᱵᱮ ᱠᱷᱟᱱ ᱵᱩᱥᱴᱩᱵ ᱵᱤᱫᱟᱹᱭ ᱪᱮᱫ ᱠᱟᱱᱟ? ᱚᱱᱟ ᱫᱚᱠᱚ ᱞᱟᱹᱭᱟ ᱠᱷᱟᱸᱫ ᱠᱟᱹᱴᱷᱤ᱾ ᱚᱱᱟ ᱨᱮᱱᱟᱜ ᱱᱟᱥᱮᱧ ᱞᱟᱹᱭ ᱛᱟᱵᱚᱱᱟ᱾ ᱟᱨ ᱡᱟᱦᱟᱸ ᱦᱤᱞᱳᱜ ᱢᱟᱹᱱᱢᱤ ᱜᱚᱡ ᱮᱱᱟᱭ, ᱩᱱᱠᱩ ᱢᱟᱠᱚ ᱨᱟᱜᱮᱫ, ᱨᱟᱜ ᱟᱸᱡᱚᱢ ᱠᱟᱛᱮ ᱟᱹᱛᱩ ᱦᱚᱲ ᱠᱚ ᱦᱤᱡᱩᱜᱼᱟ᱾ ᱚᱱᱟ ᱦᱩᱭᱩᱜ ᱠᱟᱱᱟ ᱥᱟᱶᱛᱟ᱾ ᱡᱟᱦᱟᱸᱭ ᱢᱤᱫᱴᱮᱱ ᱦᱚᱲ ᱯᱩᱲᱥᱤ ᱦᱚᱲ ᱨᱟᱜ ᱮᱫᱟ, ᱟᱸᱡᱚᱢ ᱞᱮᱠᱷᱟᱱ ᱠᱚ ᱫᱟᱹᱲ ᱤᱫᱤᱭᱟ, ᱪᱮᱫᱟᱜ ᱮ ᱨᱟᱜ ᱮᱫᱟ? ᱦᱟᱯᱮ ᱛᱤᱨᱮ ᱦᱚᱦᱚᱣᱟᱹᱧᱟᱭ ᱛᱚᱵᱮᱧ ᱪᱟᱞᱟᱜᱼᱟ, ᱚᱱᱟ ᱫᱚ ᱵᱟᱝ᱾ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱟᱹᱨᱤ ᱫᱚ ᱟᱢᱟᱜ ᱥᱩᱨ ᱨᱮᱜᱮ ᱦᱚᱲ ᱡᱩᱫᱤ ᱨᱟᱜᱮᱫ ᱠᱷᱟᱱᱮ, ᱪᱮᱫᱟᱜ ᱮ ᱫᱩᱠ ᱮᱱᱟ, ᱫᱟᱹᱲ ᱠᱟᱛᱮ ᱠᱚ ᱪᱟᱞᱟᱜᱼᱟ᱾ ᱥᱮᱱ ᱠᱟᱛᱮ ᱠᱚ ᱧᱮᱞ ᱠᱮᱫᱮᱭᱟ, ᱵᱟᱵᱟ ᱫᱚᱭ ᱜᱚᱡ ᱟᱠᱟᱱᱟ ᱥᱮ ᱟᱭᱳ ᱫᱚᱭ ᱜᱚᱡ ᱟᱠᱟᱱᱟ, ᱛᱟᱦᱞᱮ ᱟᱛᱳ ᱦᱚᱲ ᱫᱚᱠᱚ ᱠᱩᱨᱩᱢᱩᱴᱩᱭᱟ᱾ ᱛᱚ ᱟᱵᱚᱣᱟᱜ ᱟᱹᱨᱤᱪᱟᱹᱞᱤ ᱪᱮᱫ ᱢᱮᱱᱟᱜᱼᱟ? ᱟᱵᱚᱣᱟᱜ ᱚᱲᱟᱜ ᱛᱮ ᱡᱟᱦᱟᱸᱭᱮ ᱦᱮᱡ ᱞᱮᱱᱠᱷᱟᱱ ᱪᱮᱫ ᱵᱚᱱ ᱪᱤᱠᱟᱹᱭᱟ? ᱯᱟᱹᱴᱭᱟᱹ ᱵᱚᱱ ᱟᱴᱮᱫ ᱟᱭᱟ, ᱥᱟᱠᱟᱢ ᱛᱷᱟᱢᱟᱠᱩᱨ ᱵᱚᱱ ᱮᱢᱟᱭᱟ, ᱜᱟᱸᱰᱚ ᱢᱟᱹᱪᱤ ᱵᱚᱱ ᱵᱮᱞᱟᱭᱟ᱾ ᱱᱚᱣᱟ ᱦᱩᱭᱩᱜ ᱠᱟᱱᱟ ᱢᱟᱹᱱ ᱥᱚᱱᱢᱟᱱ᱾ ᱛᱚ ᱢᱮᱱᱠᱷᱟᱱ ᱡᱟᱦᱟᱸ ᱦᱤᱞᱳᱜ ᱦᱚᱲᱮ ᱜᱚᱡ ᱟᱠᱟᱱᱟ, ᱤᱱᱟᱹ ᱦᱤᱞᱳᱜ ᱫᱚ ᱚᱠᱚᱭᱮ ᱵᱮᱞ ᱟᱢᱟ ᱜᱟᱸᱰᱚ ᱢᱟᱹᱪᱤ? ᱚᱠᱚᱭᱮ ᱟᱴᱮᱫ ᱟᱢᱟ ᱠᱤᱛᱟᱹ ᱯᱟᱹᱴᱭᱟᱹ? ᱚᱱᱟᱛᱮ ᱠᱤᱛᱟᱹ ᱯᱟᱹᱴᱭᱟᱹ ᱦᱚᱸ ᱵᱟᱝ, ᱦᱟᱲᱦᱟ ᱛᱷᱟᱢᱟᱠᱩᱨ ᱦᱚᱸ ᱵᱟᱝ, ᱤᱱᱟᱹ ᱦᱤᱞᱳᱜ ᱫᱚ ᱫᱩᱠ ᱠᱟᱱᱟ, ᱪᱮᱫ ᱦᱚᱸ ᱵᱟᱠᱚ ᱮᱢ ᱠᱟᱱᱟ᱾ ᱛᱚ ᱢᱮᱱᱠᱷᱟᱱ ᱟᱛᱳ ᱦᱚᱲ ᱵᱤᱱᱟᱹ ᱠᱩᱲᱟᱹᱭ ᱛᱮ ᱫᱟᱨᱮ ᱠᱚ ᱢᱟᱜ ᱠᱟᱛᱮ ᱥᱟᱲᱟ ᱠᱚ ᱵᱮᱱᱟᱣ ᱟᱠᱟᱫᱟ, ᱢᱚᱲᱟ ᱠᱚ ᱜᱚᱜ ᱟᱠᱟᱫᱮᱭᱟ, ᱟᱨ ᱡᱟᱵᱚᱛᱤᱭᱚ ᱠᱟᱹᱢᱤ ᱠᱚ ᱥᱩᱥᱟᱹᱨᱟ᱾ ᱛᱮᱦᱮᱧ ᱵᱷᱟᱸᱰᱟᱱ ᱨᱮ ᱡᱚᱠᱷᱚᱱ ᱵᱟᱭᱫᱟ ᱢᱮᱨᱚᱢᱤᱧ ᱠᱩᱴᱟᱹᱢ ᱟᱠᱟᱫᱮᱭᱟ, ᱩᱱᱠᱩ ᱟᱛᱳ ᱢᱚᱬᱮ ᱦᱚᱲ ᱜᱮ ᱠᱷᱟᱸᱫ ᱠᱟᱹᱴᱷᱤ ᱧᱩᱛᱩᱢ ᱛᱮ ᱟᱨ ᱵᱟᱝ ᱜᱩᱥᱴᱩᱢ ᱵᱤᱫᱟᱹᱭ ᱧᱩᱛᱩᱢ ᱛᱮ ᱫᱟᱱ ᱠᱩᱲᱟᱹᱭᱤᱧ ᱮᱢ ᱠᱟᱜ ᱠᱟᱱ ᱛᱟᱠᱚᱣᱟ᱾ ᱤᱧᱤᱧ ᱞᱟᱲᱟ ᱫᱚᱜᱚᱜ ᱠᱟᱱᱟ, ᱤᱧ ᱫᱮᱱᱟ ᱟᱠᱟᱱᱟ, ᱤᱧ ᱦᱟᱞᱚᱜᱚᱜ ᱠᱟᱱᱟ᱾ ᱛᱚ ᱱᱩᱭ ᱜᱩᱨᱤᱵ ᱮ ᱢᱮᱱᱫᱟ, ᱮ ᱵᱟᱵᱟ, ᱤᱱᱟᱹ ᱦᱤᱞᱳᱜ ᱤᱧ ᱵᱟᱵᱟᱭ ᱜᱚᱡ ᱮᱱᱟ, ᱫᱟᱠᱟ ᱵᱟᱹᱧ ᱮᱢ ᱠᱟᱫ ᱯᱮᱭᱟ, ᱫᱟᱜ ᱵᱟᱹᱧ ᱮᱢ ᱠᱟᱫ ᱯᱮᱭᱟ, ᱠᱷᱟᱹᱡᱟᱹᱲᱤ ᱵᱟᱹᱧ ᱮᱢ ᱠᱟᱫ ᱯᱮᱭᱟ, ᱫᱟᱜ ᱧᱩ ᱪᱮᱫ ᱦᱚᱸ ᱵᱟᱹᱧ ᱮᱢ ᱠᱟᱫ ᱯᱮᱭᱟ, ᱫᱮ, ᱮᱢ ᱠᱟᱛᱮ ᱵᱟᱝ, ᱵᱟᱞᱮ ᱦᱟᱛᱟᱣᱟ᱾ ᱪᱮᱫᱟᱜ ᱵᱟᱞᱮ ᱦᱟᱛᱟᱣᱟ? ᱡᱩᱫᱤ ᱞᱮ ᱦᱟᱛᱟᱣᱟ, ᱛᱚᱵᱮ ᱠᱷᱟᱱ ᱥᱟᱶᱛᱟ ᱨᱮᱱᱟᱜ ᱢᱟᱹᱱ ᱵᱟᱝ ᱛᱟᱦᱮᱱᱟ᱾ ᱛᱟᱨ ᱢᱟᱱᱮ ᱪᱮᱫ ᱯᱨᱚᱢᱟᱱ ᱮᱱᱟ? ᱠᱟᱹᱢᱤ ᱠᱮᱫᱟ ᱠᱚ, ᱠᱩᱲᱟᱹᱭ ᱠᱚ ᱦᱟᱛᱟᱣ ᱠᱮᱫᱟ᱾ ᱱᱚᱰᱮ ᱤᱧᱟᱹᱜ ᱡᱤᱣᱤ ᱨᱮ ᱨᱟᱜ ᱮᱫᱟᱭ, ᱱᱩᱱ ᱢᱟᱨᱟᱝ ᱫᱩᱠ ᱠᱷᱚᱱ ᱟᱛᱳ ᱦᱚᱲ ᱠᱚ ᱵᱟᱧᱪᱟᱣ ᱠᱤᱫᱤᱧᱟ, ᱚᱣᱟᱨ ᱠᱤᱫᱤᱧᱟ ᱠᱚ, ᱠᱟᱹᱡ ᱡᱩᱫᱤ ᱵᱟᱹᱧ ᱮᱢᱟ ᱠᱚᱣᱟ, ᱤᱧᱟᱹᱜ ᱟᱛᱢᱟ ᱵᱟᱭ ᱥᱟᱱᱛᱤᱜ ᱠᱟᱱᱟ᱾ ᱚᱱᱮ ᱚᱱᱟ ᱠᱟᱨᱚᱱ ᱛᱮᱜᱮ ᱟᱫᱚ ᱩᱱᱠᱩ ᱟᱛᱳ ᱦᱚᱲ ᱜᱮ ᱚᱱᱟ ᱵᱩᱥᱴᱩᱢ ᱧᱩᱛᱩᱢ ᱠᱟᱛᱮ ᱫᱟᱱ ᱠᱩᱲᱟᱹᱭ ᱠᱚ ᱦᱟᱛᱟᱣᱟ᱾ ᱚᱱᱟ ᱛᱮᱠᱚ ᱞᱟᱹᱭᱟ ᱵᱟᱥ ᱵᱩᱥᱴᱩᱢ᱾ ᱛᱟᱨ ᱢᱟᱱᱮ ᱩᱱᱠᱩ ᱫᱚ ᱡᱟᱹᱛᱤ ᱵᱩᱥᱴᱩᱢ ᱫᱚ ᱵᱟᱝ, ᱡᱟᱹᱛᱤ ᱵᱩᱥᱴᱩᱢ ᱫᱚ ᱵᱟᱝ, ᱵᱟᱥ ᱵᱩᱥᱴᱩᱢ᱾ ᱪᱮᱫᱟᱜ ᱵᱩᱥᱴᱩᱢ? ᱵᱟᱝᱟ, ᱵᱩᱥᱴᱩᱢ ᱫᱚ ᱮᱴᱟᱜ ᱦᱚᱲ ᱴᱷᱮᱱ ᱛᱤ ᱠᱚ ᱟᱛᱟᱝᱟ᱾ ᱱᱩᱠᱩ ᱟᱛᱳ ᱢᱚᱬᱮ ᱦᱚᱲ ᱦᱚᱸ ᱡᱚᱠᱷᱚᱱ ᱛᱤ ᱵᱟᱠᱚ ᱟᱛᱟᱝ ᱮᱫ ᱨᱮᱦᱚᱸ ᱱᱩᱭᱟᱜ ᱫᱟᱱ ᱠᱚ ᱦᱟᱛᱟᱣ ᱮᱫᱟ, ᱛᱚᱵᱮ ᱠᱷᱟᱱ ᱩᱱᱠᱩ ᱫᱚ ᱡᱟᱹᱛᱤ ᱵᱩᱥᱴᱩᱢ ᱫᱚᱠᱚ ᱵᱟᱝ ᱠᱟᱱᱟ, ᱵᱟᱥ ᱵᱩᱥᱴᱩᱢ ᱠᱟᱱᱟ᱾ ᱚᱱᱟᱛᱮ ᱩᱱᱠᱩ ᱫᱚᱠᱚ ᱞᱟᱹᱭᱟ ᱵᱟᱥ ᱵᱩᱥᱴᱩᱢ, ᱟᱨ ᱵᱟᱠᱷᱟᱱ ᱠᱚ ᱞᱟᱹᱭᱟ ᱠᱷᱟᱸᱫ ᱠᱟᱹᱴᱷᱤ᱾ ᱠᱷᱟᱸᱫ ᱠᱟᱹᱴᱷᱤ ᱪᱮᱫ? ᱦᱟᱱᱮ ᱡᱮ ᱛᱟᱨᱮᱱ ᱛᱮ ᱥᱟᱦᱟᱱ ᱠᱚ ᱜᱮᱢᱮᱨ ᱞᱮᱫ ᱫᱚ, ᱚᱱᱟ ᱨᱮᱱᱟᱜ ᱠᱩᱲᱟᱹᱭ ᱜᱮ ᱠᱟᱱ ᱛᱮ ᱚᱱᱟ ᱫᱚᱠᱚ ᱞᱟᱹᱭᱟ ᱠᱷᱟᱸᱫ ᱠᱟᱹᱴᱷᱤ᱾ ᱟᱫᱚ ᱚᱸᱰᱮ ᱫᱚ, ᱚᱸᱰᱮ ᱠᱚ ᱞᱟᱹᱭ ᱵᱟᱝ ᱦᱩᱲᱩ, ᱵᱟᱝ ᱟᱹᱞᱩ ᱪᱟᱣᱞᱮ, ᱫᱟᱜ ᱧᱩ ᱞᱟᱹᱜᱤᱫ ᱠᱷᱟᱞᱟᱜ ᱠᱷᱟᱹᱡᱟᱹᱲᱤ, ᱵᱟᱭᱱᱟ ᱢᱮᱨᱚᱢ ᱯᱟᱡᱟᱨ ᱯᱷᱟᱹᱲᱤ, ᱥᱟᱶᱛᱮ ᱢᱚᱬᱮ ᱛᱤᱞ, ᱵᱩᱞᱩᱝ, ᱥᱟᱥᱟᱝ, ᱢᱚᱬᱮ ᱵᱷᱤᱰᱩ ᱥᱟᱠᱟᱢ, ᱢᱚᱬᱮ ᱜᱚᱴᱟᱝ ᱪᱟᱨᱮᱡ, ᱢᱚᱬᱮ ᱜᱚᱴᱟᱝ ᱥᱟᱦᱟᱱ, ᱡᱷᱟᱨ ᱫᱟᱜ, ᱡᱷᱟᱨᱩᱢ ᱫᱟᱜ, ᱦᱟᱹᱨᱭᱟᱹᱲ ᱠᱟᱰᱟ ᱨᱮᱭᱟᱲ ᱫᱟᱜ, ᱱᱮᱜᱼᱮ ᱱᱤᱭᱟᱹ ᱠᱚ ᱮᱢ ᱠᱟᱛᱮ ᱟᱨ ᱦᱚᱭᱚ ᱦᱟᱲᱟᱢ ᱠᱚ ᱵᱤᱫᱟᱹᱭ᱾ ᱦᱚᱭᱚ ᱦᱟᱲᱟᱢ ᱫᱚ ᱪᱮᱫ ᱛᱮᱠᱚ ᱵᱤᱫᱟᱹᱭᱮᱭᱟ? ᱦᱚᱭᱚ ᱦᱟᱲᱟᱢ ᱫᱚ ᱩᱱᱤ ᱵᱟᱭᱫᱟ ᱢᱮᱨᱚᱢᱟᱜ ᱠᱮᱣᱟ ᱢᱚᱪᱚᱝ, ᱵᱟᱭᱫᱟ ᱢᱮᱨᱚᱢ ᱠᱮᱣᱟ ᱢᱚᱪᱚᱝ ᱟᱨ ᱯᱟᱹᱭᱞᱟᱹ ᱪᱟᱣᱞᱮ, ᱠᱷᱟᱞᱟᱜ ᱠᱷᱟᱹᱡᱟᱹᱲᱤ ᱟᱨ ᱡᱷᱟᱨ ᱫᱟᱜ, ᱡᱷᱟᱨᱩᱢ ᱫᱟᱜ, ᱥᱤᱠᱩ ᱠᱟᱹᱴᱤ ᱠᱟᱛᱮ ᱵᱤᱫᱟᱹᱭᱮᱭᱟ ᱟᱨ ᱵᱷᱟᱸᱰᱟᱱ ᱠᱟᱹᱢᱤ᱾ ᱟᱭᱳ ᱵᱟᱵᱟ ᱛᱟᱦᱮᱱ ᱨᱮ ᱤᱧ ᱫᱚ ᱥᱤᱨᱤ ᱡᱟᱞᱟ ᱦᱟᱹᱛᱤ ᱪᱮᱛᱟᱱ, ᱤᱧ ᱫᱚ ᱥᱤᱨᱤ ᱡᱟᱞᱟ ᱥᱟᱫᱚᱢ ᱪᱮᱛᱟᱱ᱾ ᱟᱭᱳ ᱦᱚᱸᱭ ᱜᱩᱨᱮᱱ, ᱵᱟᱵᱟ ᱦᱚᱸᱭ ᱵᱤᱫᱟᱹᱲᱮᱱ, ᱵᱟᱵᱟ ᱦᱚᱸᱭ ᱵᱤᱫᱟᱹᱲᱮᱱ, ᱤᱧ ᱫᱚ ᱥᱤᱨᱤ ᱡᱟᱞᱟ ᱦᱟᱞᱮ ᱰᱟᱞᱮ, ᱤᱧ ᱫᱚ ᱥᱤᱨᱤ ᱡᱟᱞᱟ ᱦᱟᱞᱮ ᱰᱟᱞᱮ᱾ ᱟᱭᱳ ᱵᱟᱵᱟ ᱪᱮᱛᱟᱱ ᱨᱮ ᱤᱧ ᱫᱚ ᱥᱤᱨᱤ ᱡᱟᱞᱟ ᱦᱟᱹᱛᱤ ᱪᱮᱛᱟᱱ, ᱤᱧ ᱫᱚ ᱥᱤᱨᱤ ᱡᱟᱞᱟ ᱥᱟᱫᱚᱢ ᱪᱮᱛᱟᱱ᱾ ᱟᱭᱳ ᱦᱚᱸᱭ ᱜᱩᱨᱮᱱ, ᱵᱟᱵᱟ ᱦᱚᱸᱭ ᱵᱤᱫᱟᱹᱲᱮᱱ, ᱵᱟᱵᱟ ᱦᱚᱸᱭ ᱵᱤᱫᱟᱹᱲᱮᱱ, ᱤᱧ ᱫᱚ ᱥᱤᱨᱤ ᱡᱟᱞᱟ ᱦᱟᱞᱮ ᱰᱟᱞᱮ, ᱤᱧ ᱫᱚ ᱥᱤᱨᱤ ᱡᱟᱞᱟ ᱦᱟᱞᱮ ᱰᱟᱞᱮ᱾ ᱛᱚᱵᱮ ᱠᱷᱟᱱ ᱡᱟᱦᱟᱸ ᱛᱤᱥ ᱜᱮ ᱡᱟᱦᱟᱸ ᱟᱵᱚᱣᱟᱜ ᱢᱚᱱ ᱚᱱᱛᱚᱨ ᱨᱮ ᱱᱟᱥᱮ ᱫᱩᱠ ᱵᱚᱱ ᱧᱟᱢ ᱞᱮᱠᱷᱟᱱ, ᱞᱟᱹᱭᱟᱵᱚᱱ ᱟᱭᱳ ᱜᱳ, ᱞᱟᱹᱭᱟᱵᱚᱱ ᱵᱟᱵᱟ ᱜᱳ᱾ ᱛᱟᱨ ᱢᱟᱱᱮ ᱵᱟᱰᱟᱭᱟᱵᱚᱱ, ᱱᱚᱣᱟ ᱫᱷᱟᱹᱨᱛᱤ ᱨᱮᱫᱚ ᱟᱭᱳ ᱟᱨ ᱵᱟᱵᱟ ᱪᱷᱟᱲᱟ ᱮᱴᱟᱜ ᱟᱫᱚ ᱵᱟᱧᱪᱟᱣ ᱠᱚᱫᱚ ᱪᱤᱞᱤ ᱦᱚᱸ ᱵᱟᱹᱱᱩᱜ ᱠᱚᱣᱟ᱾ ᱚᱱᱟᱛᱮ ᱢᱟᱹᱡᱷᱤ ᱵᱟᱵᱟᱭ ᱟᱵᱚᱭ ᱵᱟᱧᱪᱟᱣ ᱵᱚᱱ ᱛᱮ ᱢᱟᱹᱡᱷᱤ ᱥᱩᱫᱽᱫᱷᱟᱹ ᱵᱚᱱ ᱵᱟᱵᱟᱭ ᱠᱟᱱᱟ᱾ ᱵᱟᱵᱟ ᱢᱟᱱᱮ ᱵᱟᱵᱟᱧᱪᱟᱣᱤᱡ᱾ ᱚᱱᱟᱛᱮ ᱟᱭᱳ ᱵᱟᱵᱟ ᱥᱮᱵᱟ ᱡᱚᱛᱚᱱ ᱫᱚ ᱟᱹᱰᱤ ᱢᱟᱨᱟᱝ ᱫᱷᱚᱨᱚᱢ ᱠᱟᱱᱟ᱾ ᱟᱨ ᱟᱭᱳ ᱵᱟᱵᱟ ᱥᱮᱵᱟ ᱡᱚᱛᱚᱱ ᱪᱮᱫ ᱞᱮᱠᱟ ᱫᱷᱚᱨᱚᱢ ᱠᱟᱹᱢᱤ ᱠᱟᱱᱟ, ᱚᱱᱠᱟ ᱜᱮ ᱚᱱᱟ ᱫᱚ ᱟᱵᱚᱣᱟᱜ ᱟᱹᱨᱤᱪᱟᱹᱞᱤ ᱨᱮ ᱞᱟᱴᱷᱟ ᱢᱮᱱᱟᱜᱼᱟ᱾ ᱱᱤᱛ ᱫᱷᱟᱹᱨᱤᱡ ᱡᱚᱛᱚ ᱜᱮ ᱚᱱᱟ ᱢᱟᱱᱟᱣ ᱵᱟᱛᱟᱣ ᱠᱟᱛᱮ ᱜᱮ ᱢᱮᱱᱟᱜ ᱟᱠᱟᱫ ᱵᱚᱱᱟ᱾ ᱛᱚᱵᱮ ᱠᱷᱟᱱ ᱛᱮᱦᱮᱧᱟᱜ ᱱᱚᱣᱟ ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ ᱨᱮ ᱟᱵᱚᱣᱟᱜ ᱡᱟᱦᱟᱸ ᱥᱟᱹᱨᱤ ᱫᱷᱚᱨᱚᱢ ᱨᱮᱱᱟᱜ ᱟᱹᱨᱤᱪᱟᱹᱞᱤ ᱠᱟᱱᱟ, ᱢᱤᱫᱴᱟᱝ ᱢᱟᱹᱱᱢᱤ ᱱᱟᱭᱛᱮ ᱱᱟᱯᱟᱭ ᱛᱮ ᱛᱟᱦᱮᱱ ᱞᱟᱹᱜᱤᱫ ᱡᱟᱦᱟᱸ ᱟᱹᱨᱤᱪᱟᱹᱞᱤ, ᱚᱱᱟ ᱜᱮ ᱠᱟᱱᱟ ᱥᱟᱹᱨᱤ ᱫᱷᱚᱨᱚᱢ᱾ ᱡᱟᱦᱟᱸ ᱥᱟᱹᱨᱤᱭᱟ, ᱚᱱᱟ ᱜᱮ ᱥᱟᱹᱨᱤ ᱫᱷᱚᱨᱚᱢ᱾ ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱢᱚᱱᱮ ᱡᱤᱣᱤ ᱱᱚᱨᱚᱢᱟᱭ᱾ ᱫᱷᱚᱨᱚᱢ ᱫᱚ ᱪᱮᱫ ᱠᱟᱱᱟ? ᱡᱤᱣᱤ ᱫᱚᱦᱚ ᱦᱚᱨ ᱜᱮ ᱫᱷᱚᱨᱚᱢ ᱠᱟᱱᱟ᱾ ᱟᱫᱚ ᱢᱤᱫᱴᱟᱝ ᱢᱟᱹᱱᱢᱤ ᱵᱟᱨᱭᱟᱭ ᱠᱟᱹᱢᱤ ᱫᱟᱲᱮᱭᱟᱜᱼᱟ, ᱪᱮᱫᱟᱜ ᱥᱮ ᱵᱟᱨᱭᱟ ᱛᱟᱭᱟ ᱛᱤ, ᱢᱤᱫᱴᱟᱝ ᱫᱚ ᱵᱩᱜᱤ ᱠᱟᱹᱢᱤᱭᱟᱭ, ᱢᱤᱫᱴᱟᱝ ᱫᱚ ᱵᱟᱹᱲᱤᱡ ᱮ ᱠᱟᱹᱢᱤᱭᱟ᱾ ᱟᱫᱚ ᱠᱷᱟᱱ ᱚᱱᱟ ᱵᱩᱜᱤ ᱵᱟᱹᱲᱤᱡ ᱥᱟᱞᱟᱜ ᱛᱩᱞᱟᱹᱡᱚᱠᱷᱟ ᱵᱟᱝ ᱠᱟᱱ ᱨᱮᱦᱚᱸ, ᱧᱮᱞᱚᱜ ᱠᱟᱱᱟ ᱢᱤᱫᱴᱟᱝ ᱢᱟᱹᱱᱢᱤᱭᱟᱜ ᱫᱚ ᱢᱤᱫᱴᱟᱝ ᱠᱚᱨᱚᱢ ᱞᱟᱹᱠᱛᱤᱭᱟ ᱟᱨ ᱢᱤᱫᱴᱟᱝ ᱫᱷᱚᱨᱚᱢ ᱞᱟᱹᱠᱛᱤᱭᱟ᱾ ᱠᱚᱨᱚᱢ ᱫᱚ ᱪᱮᱫ? ᱠᱚᱨᱚᱢ ᱫᱚ ᱵᱟᱝᱞᱟ ᱛᱮ ᱞᱮᱠᱷᱟᱱ ᱠᱚᱨᱢᱚ᱾ ᱤᱧ ᱡᱩᱫᱤ ᱵᱟᱹᱧ ᱠᱚᱨᱢᱚᱭᱟ, ᱤᱧᱤᱧ ᱡᱚᱢᱟ ᱪᱮᱫ? ᱛᱟᱦᱞᱮ ᱠᱚᱨᱢᱚ ᱞᱮᱠᱷᱟᱱ ᱠᱩᱲᱟᱹᱭ ᱦᱤᱡᱩᱜᱼᱟ, ᱚᱱᱟ ᱠᱩᱲᱟᱹᱭ ᱫᱚ ᱤᱧ ᱦᱟᱛᱟᱣᱟ, ᱚᱱᱟ ᱠᱚ ᱞᱟᱹᱭᱟ ᱠᱚᱨᱢᱚ᱾ ᱟᱨ ᱫᱷᱚᱨᱢᱚ ᱫᱚ ᱪᱮᱫ? ᱫᱷᱚᱨᱢᱚ ᱫᱚ ᱦᱩᱭᱩᱜ ᱠᱟᱱᱟ ᱫᱟᱱ, ᱤᱧᱤᱧ ᱮᱢᱟ, ᱚᱱᱟ ᱦᱩᱭᱩᱜ ᱠᱟᱱᱟ ᱫᱷᱚᱨᱢᱚ᱾ ᱫᱷᱚᱨᱢᱚ ᱞᱮᱠᱷᱟᱱ ᱡᱤᱣᱤ ᱨᱮ ᱥᱟᱱᱛᱤ ᱦᱤᱡᱩᱜᱼᱟ᱾ ᱡᱟᱦᱟᱸ ᱵᱩᱜᱤ ᱠᱟᱹᱢᱤ, ᱚᱱᱟ ᱫᱚᱠᱚ ᱢᱮᱛᱟᱜ ᱠᱟᱱᱟ ᱫᱷᱚᱨᱢᱚ᱾ ᱚᱱᱟᱛᱮ ᱟᱵᱚᱣᱟᱜ ᱫᱚ ᱥᱟᱹᱨᱤᱭᱟᱜ ᱠᱟᱱᱟ, ᱚᱱᱟᱛᱮ ᱟᱵᱚ ᱫᱚ ᱥᱟᱹᱨᱤ ᱫᱷᱚᱨᱚᱢ ᱠᱟᱱᱟ᱾ ᱛᱚᱵᱮ ᱠᱷᱟᱱ ᱟᱵᱚᱣᱟᱜ ᱥᱟᱹᱨᱤ ᱫᱷᱚᱨᱚᱢ ᱨᱮ ᱮᱱᱟᱝ ᱜᱚᱢᱠᱮ ᱢᱮᱱ ᱠᱮᱫ ᱞᱮᱠᱟᱭ, ᱡᱟᱱᱟᱢ ᱪᱷᱩᱛ ᱪᱷᱟᱹᱴᱭᱟᱹᱨ ᱨᱮ, ᱵᱤᱦᱟᱹ ᱵᱟᱯᱞᱟ ᱨᱮ ᱟᱨ ᱜᱚᱡ ᱜᱩᱨ ᱨᱮᱱᱟᱜ ᱟᱹᱨᱤᱪᱟᱹᱞᱤ᱾ ᱢᱟᱜᱽ ᱥᱟᱞᱮ ᱨᱮ ᱢᱟᱜᱽ ᱵᱚᱸᱜᱟ, ᱵᱟᱦᱟ ᱥᱟᱞᱮ ᱨᱮ ᱵᱟᱦᱟ ᱵᱚᱸᱜᱟ, ᱮᱨᱚᱜ ᱥᱟᱞᱮ, ᱤᱨᱚᱜ ᱥᱟᱞᱮ, ᱩᱪᱟᱹᱲ ᱥᱟᱞᱮ ᱥᱮ ᱟᱹᱥᱟᱹᱲᱤᱭᱟᱹ, ᱦᱟᱹᱨᱭᱟᱹᱲ ᱥᱤᱢ, ᱟᱨ ᱥᱚᱦᱨᱟᱭ ᱨᱮ ᱜᱟᱹᱭ ᱠᱟᱰᱟ ᱥᱟᱨᱦᱟᱣ, ᱫᱟᱸᱥᱟᱭ ᱨᱮ ᱫᱷᱚᱨᱚᱢ ᱜᱩᱨᱩ ᱠᱟᱢᱨᱩ ᱜᱩᱨᱩ ᱵᱷᱩᱣᱟᱹᱝ ᱜᱩᱨᱩ ᱟᱥᱮᱱ, ᱱᱚᱣᱟ ᱠᱚ ᱡᱷᱚᱛᱚ ᱜᱮ ᱫᱷᱚᱨᱚᱢ ᱠᱟᱹᱢᱤ ᱠᱟᱱᱟ᱾ ᱢᱟᱜᱽ ᱵᱟᱝᱵᱚᱱ ᱢᱟᱜᱽ ᱞᱮᱱᱠᱷᱟᱱ, ᱫᱟᱨᱮ ᱱᱟᱹᱲᱤ ᱵᱟᱵᱚᱱ ᱢᱟᱜ ᱞᱮᱠᱷᱟᱱ ᱟᱵᱚ ᱚᱲᱟᱜ ᱫᱩᱣᱟᱹᱨ ᱵᱟᱵᱚᱱ ᱵᱮᱱᱟᱣᱟ᱾ ᱛᱚ ᱫᱟᱨᱮ ᱱᱟᱹᱲᱤ ᱢᱟᱜᱟ ᱪᱮᱫᱟᱜ? ᱫᱟᱨᱮ ᱱᱟᱹᱲᱤ ᱢᱟ ᱵᱚᱸᱜᱟ ᱵᱩᱨᱩ ᱠᱟᱱᱟ ᱠᱚ, ᱫᱟᱨᱮ ᱱᱟᱹᱲᱤ ᱜᱮ ᱚᱠᱥᱤᱡᱮᱱ ᱠᱚ ᱮᱢᱚᱜ ᱠᱟᱱᱟ, ᱦᱚᱭ ᱡᱤᱣᱤ ᱮᱢᱚᱜ ᱠᱟᱱᱟᱭ, ᱩᱱᱤ ᱪᱮᱫᱟᱜ ᱢᱟᱜᱮᱭᱟ? ᱚᱱᱟᱛᱮ ᱟᱵᱚ ᱩᱱᱤ ᱢᱟᱜ ᱨᱮᱱᱟᱜ ᱢᱤᱫᱴᱟᱝ ᱟᱹᱨᱤ ᱦᱩᱭᱩᱜ ᱠᱟᱱᱟ, ᱦᱟᱯᱲᱟᱢ ᱠᱚ ᱫᱚᱦᱚ ᱠᱮᱫᱟ, ᱢᱟᱜᱽ ᱵᱚᱸᱜᱟ ᱨᱮ ᱡᱟᱦᱟᱸ ᱯᱟᱺᱰᱩ ᱥᱟᱠᱟᱢ ᱧᱩᱨᱩᱜ ᱠᱟᱱᱟ, ᱚᱱᱠᱟᱱ ᱚᱠᱛᱚ ᱨᱮ ᱟᱵᱚᱣᱟᱜ ᱞᱟᱹᱠᱛᱤ ᱞᱮᱠᱟ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱞᱟᱹᱭ ᱠᱟᱛᱮ, ᱩᱱᱠᱩ ᱴᱷᱮᱱ ᱯᱟᱨᱢᱤᱥᱚᱱ ᱦᱟᱛᱟᱣ ᱠᱟᱛᱮ ᱟᱵᱚ ᱢᱟᱜᱽ ᱵᱚᱱ ᱵᱚᱸᱜᱟ ᱠᱟᱛᱮ ᱫᱟᱨᱮ ᱵᱚᱱ ᱢᱟᱜᱟ᱾ ᱛᱟᱦᱞᱮ ᱱᱚᱜᱼᱚᱭ ᱡᱮ ᱱᱤᱛᱚᱜ ᱵᱚᱱ ᱧᱮᱞᱮᱫ ᱫᱚ ᱫᱷᱟᱹᱨᱛᱤ ᱯᱩᱨᱤ ᱨᱮ ᱢᱟᱱᱮ ᱵᱤᱨ ᱵᱩᱨᱩ ᱩᱡᱟᱹᱲᱚᱜ ᱠᱟᱱᱟ, ᱟᱨ ᱵᱤᱨ ᱵᱩᱨᱩ ᱩᱡᱟᱹᱲᱚᱜ ᱠᱟᱱᱛᱮ ᱱᱚᱣᱟ ᱦᱚᱭᱞᱚᱝ ᱥᱮ ᱯᱚᱨᱤᱵᱮᱥ ᱞᱚᱞᱚᱜ ᱠᱟᱱᱟ, ᱫᱟᱜ ᱡᱟᱹᱲᱤ ᱠᱚᱢᱚᱜ ᱠᱟᱱᱟ, ᱠᱷᱚᱨᱟ ᱵᱚᱱᱱᱟ ᱦᱩᱭᱩᱜ ᱠᱟᱱᱟ᱾ ᱚᱱᱟ ᱨᱮᱱᱟᱜ ᱠᱟᱨᱚᱱ ᱫᱚ ᱚᱱᱟ ᱫᱟᱨᱮ ᱨᱮᱱᱟᱜ ᱵᱷᱟᱨᱥᱟᱢᱢᱚ ᱵᱟᱹᱱᱩᱜ, ᱦᱚᱭ ᱦᱤᱸᱥᱤᱫ ᱨᱮᱱᱟᱜ ᱵᱷᱟᱨᱥᱟᱢᱢᱚ᱾ ᱛᱟᱦᱞᱮ ᱚᱱᱟ ᱠᱟᱛᱷᱟ ᱜᱮ ᱡᱩᱜᱽ ᱡᱩᱜᱽ ᱥᱮᱨᱢᱟ ᱞᱟᱦᱟᱨᱮ ᱟᱵᱚᱨᱮᱱ ᱦᱟᱯᱲᱟᱢ ᱠᱚᱠᱚ ᱵᱟᱰᱟᱭ ᱛᱟᱦᱮᱸᱫ ᱡᱮ ᱫᱟᱨᱮ ᱢᱟᱜ ᱫᱚ ᱩᱪᱤᱛ ᱵᱟᱝ ᱠᱟᱱᱟ᱾ ᱚᱛᱷᱚᱪᱚ ᱫᱟᱨᱮ ᱵᱟᱹᱧ ᱢᱟᱜ ᱞᱮᱠᱷᱟᱱ ᱤᱥᱤᱱ ᱟᱲᱟᱜ ᱵᱮᱱᱟᱣᱟ ᱪᱤᱠᱟᱹᱛᱮ? ᱫᱟᱨᱮ ᱵᱟᱹᱧ ᱢᱟᱜ ᱞᱮᱠᱷᱟᱱ ᱜᱟᱸᱰᱚ ᱢᱟᱹᱪᱤᱧ ᱵᱮᱱᱟᱣᱟ ᱪᱤᱠᱟᱹᱛᱮ? ᱫᱟᱨᱮ ᱵᱟᱹᱧ ᱢᱟᱜ ᱞᱮᱠᱷᱟᱱ ᱚᱲᱟᱜ ᱫᱩᱣᱟᱹᱨᱤᱧ ᱵᱮᱱᱟᱣᱟ ᱪᱤᱠᱟᱹᱛᱮ? ᱚᱱᱟᱛᱮ ᱞᱟᱹᱠᱛᱤ ᱡᱟᱹᱱᱤᱡ ᱫᱟᱨᱮᱧ ᱢᱟᱜᱟ ᱵᱚᱸᱜᱟ ᱵᱩᱨᱩᱣᱟᱜ ᱯᱟᱨᱢᱤᱥᱚᱱ ᱦᱟᱛᱟᱣ ᱠᱟᱛᱮ, ᱚᱱᱟ ᱠᱚ ᱢᱮᱛᱟᱜ ᱠᱟᱱᱟ ᱢᱟᱜᱽ ᱥᱟᱞᱮ᱾ ᱚᱱᱠᱟᱜᱮ ᱵᱟᱦᱟ ᱵᱚᱸᱜᱟᱭ ᱵᱚᱞᱚ ᱮᱱ ᱠᱷᱟᱱ ᱵᱤᱨ ᱨᱮ ᱵᱩᱨᱩ ᱨᱮ ᱱᱟᱣᱟ ᱥᱟᱠᱟᱢ ᱱᱟᱣᱟ ᱵᱟᱦᱟ ᱥᱟᱜᱮᱱ ᱱᱟ, ᱛᱚ ᱚᱱᱟ ᱥᱟᱠᱟᱢ ᱡᱟᱦᱟᱸ ᱟᱲᱟᱜ ᱥᱟᱠᱟᱢ ᱚᱠᱚᱭ ᱞᱟᱹᱜᱤᱫ? ᱤᱧ ᱞᱟᱹᱜᱤᱫ ᱜᱮ᱾ ᱚᱠᱚᱭ ᱮᱢ ᱟᱠᱟᱫᱟ? ᱥᱤᱨᱡᱚᱱᱤᱭᱟᱹ ᱮᱢ ᱟᱠᱟᱫᱟ᱾ ᱛᱚᱵᱮ ᱠᱷᱟᱱ ᱚᱱᱟ ᱥᱤᱨᱡᱚᱱᱤᱭᱟᱹ ᱮᱢ ᱟᱠᱟᱫ, ᱪᱟᱞ ᱟᱠᱟᱫ ᱱᱟᱣᱟ ᱥᱟᱠᱟᱢ ᱱᱟᱣᱟ ᱵᱟᱦᱟ ᱩᱱᱠᱩ ᱵᱚᱸᱜᱟ ᱵᱩᱨᱩ ᱴᱷᱮᱱ ᱵᱟᱝ ᱮᱢ ᱪᱟᱞ ᱠᱟᱛᱮ, ᱩᱱᱠᱩᱣᱟᱜ ᱯᱟᱨᱢᱤᱥᱚᱱ ᱵᱟᱝ ᱦᱟᱛᱟᱣ ᱠᱟᱛᱮ ᱤᱧ ᱫᱚ ᱵᱟᱹᱧ ᱡᱚᱢᱟ᱾ ᱚᱱᱟ ᱜᱮ ᱦᱩᱭᱩᱜ ᱠᱟᱱᱟ ᱵᱟᱦᱟ᱾ ᱱᱚᱝᱠᱟ ᱯᱨᱚᱛᱮᱠᱴᱤ ᱵᱚᱸᱜᱟ ᱵᱩᱨᱩ ᱥᱮ ᱫᱷᱚᱨᱚᱢ ᱠᱟᱹᱢᱤ ᱟᱵᱚᱣᱟᱜ ᱢᱟᱱᱮ ᱢᱮᱱᱟᱜᱼᱟ᱾ ᱟᱨ ᱟᱵᱚᱣᱟᱜ ᱥᱟᱹᱨᱤ ᱫᱷᱚᱨᱚᱢ ᱨᱮᱱᱟᱜ ᱟᱹᱨᱤ ᱫᱚ ᱦᱩᱭᱩᱜ ᱠᱟᱱᱟ ᱪᱟᱥᱵᱟᱥ ᱵᱷᱤᱛᱛᱤᱠ, ᱠᱨᱤᱥᱤ ᱵᱷᱤᱛᱛᱤᱠ ᱫᱷᱚᱨᱚᱢ ᱠᱟᱹᱢᱤ᱾ ᱪᱮᱫ ᱞᱮᱠᱟ? ᱚᱱᱮ ᱡᱟᱦᱟᱸ ᱵᱟᱨᱭᱟᱧ ᱞᱟᱹᱭ ᱠᱮᱫᱟ, ᱢᱟᱜᱽ ᱟᱨ ᱵᱟᱦᱟ, ᱱᱚᱣᱟ ᱫᱚ ᱯᱨᱚᱠᱨᱤᱛᱤ, ᱚᱱᱟ ᱦᱚᱸ ᱫᱟᱨᱮ ᱠᱟᱱ ᱜᱮᱭᱟ, ᱚᱱᱟ ᱦᱚᱸ ᱪᱟᱥ ᱠᱟᱱ ᱜᱮᱭᱟ᱾ ᱵᱟᱹᱠᱤ ᱫᱚ ᱦᱩᱭᱩᱜ ᱠᱟᱱᱟ ᱮᱨᱚᱜ ᱥᱟᱞᱮ᱾ ᱮᱨᱚᱜ ᱥᱟᱞᱮ ᱫᱚ ᱤᱧ ᱡᱚᱠᱷᱚᱱ ᱤᱛᱟᱹᱧ ᱮᱨᱟ, ᱩᱱᱤ ᱵᱚᱸᱜᱟ ᱵᱩᱨᱩ ᱞᱟᱹᱭ ᱠᱟᱛᱮ ᱜᱮ ᱤᱛᱟᱹᱧ ᱮᱨᱟ᱾ ᱡᱮᱢᱚᱱ ᱱᱚᱣᱟᱧ ᱮᱨ ᱮᱫᱟ ᱤᱛᱟᱹ, ᱚᱱᱟ ᱚᱢᱚᱱᱚᱜ ᱛᱤᱧ ᱢᱟ᱾ ᱪᱤᱠᱟᱹᱛᱮ ᱚᱢᱚᱱᱚᱜᱼᱟ? ᱥᱮᱨᱢᱟ ᱠᱷᱚᱱ ᱵᱟᱭ ᱫᱟᱜ ᱞᱮᱠᱷᱟᱱ ᱫᱚ ᱵᱟᱝ ᱚᱢᱚᱱᱚᱜᱼᱟ᱾ ᱛᱟᱦᱞᱮ ᱚᱱᱟ ᱛᱮᱜᱮ ᱚᱱᱟ ᱮᱨᱚᱜ ᱥᱟᱞᱮ ᱩᱱᱠᱩ ᱵᱚᱸᱜᱟ ᱵᱩᱨᱩ ᱴᱷᱮᱱ ᱞᱟᱹᱭ ᱠᱟᱛᱮ ᱤᱧ ᱫᱚ ᱤᱛᱟᱹᱧ ᱮᱨᱟ᱾ ᱚᱱᱟ ᱠᱟᱱ ᱛᱟᱵᱚᱱᱟ ᱟᱵᱚᱣᱟᱜ ᱠᱨᱤᱥᱤ ᱵᱷᱤᱛᱛᱤᱠ ᱫᱷᱚᱨᱢᱚ᱾ ᱚᱱᱟ ᱮᱨ ᱚᱢᱚᱱᱮᱱ ᱟᱝᱠᱩᱨᱮᱱ ᱜᱟᱹᱪᱷᱤ ᱦᱩᱲᱩ ᱡᱚᱠᱷᱚᱱ ᱛᱩᱫ ᱠᱟᱛᱮᱧ ᱨᱚᱦᱚᱭᱟ, ᱚᱱᱟ ᱫᱚ ᱟᱹᱥᱟᱹᱲᱤᱭᱟᱹ ᱠᱚ ᱞᱟᱹᱭᱟ, ᱢᱟᱱᱮ ᱩᱪᱟᱹᱲ ᱥᱟᱞᱮ ᱠᱚ ᱞᱟᱹᱭᱟ᱾ ᱟᱥᱟᱲ ᱵᱚᱸᱜᱟ ᱵᱚᱸᱜᱟ ᱵᱩᱨᱩ ᱴᱷᱮᱱ ᱵᱟᱝ ᱞᱟᱹᱭ ᱠᱟᱛᱮ ᱚᱱᱟ ᱦᱩᱲᱩ ᱵᱟᱹᱧ ᱨᱚᱦᱚᱭᱟ᱾ ᱚᱱᱠᱟᱜᱮ ᱦᱟᱹᱨᱭᱟᱹᱲ ᱥᱤᱢ ᱵᱚᱱ ᱢᱮᱱ ᱟᱠᱟᱫᱟ, ᱚᱱᱠᱟᱜᱮ ᱟᱸᱜᱷᱟᱲ ᱥᱟᱞᱮ ᱥᱮ ᱤᱨᱚᱜ ᱥᱟᱞᱮ ᱵᱚᱱ ᱢᱮᱱᱟ᱾ ᱦᱩᱲᱩ ᱵᱤᱞᱤ ᱠᱟᱱᱟ, ᱤᱧ ᱫᱚ ᱵᱚᱸᱜᱟ ᱵᱩᱨᱩ ᱴᱷᱮᱱ ᱵᱟᱝ ᱞᱟᱹᱭ ᱠᱟᱛᱮ ᱵᱟᱹᱧ ᱤᱨᱟ᱾ ᱟᱨ ᱚᱱᱟ ᱯᱷᱚᱥᱚᱞ ᱵᱚᱸᱜᱟ ᱵᱩᱨᱩ ᱴᱷᱮᱱ ᱵᱟᱝ ᱮᱢ ᱪᱟᱞ ᱠᱟᱛᱮ ᱵᱟᱹᱧ ᱡᱚᱢᱟ᱾ ᱛᱟᱦᱞᱮ ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤᱭᱟᱜ ᱫᱷᱚᱨᱚᱢ, ᱡᱟᱦᱟᱸ ᱢᱟᱹᱱᱢᱤ ᱠᱚ ᱠᱟᱹᱢᱤᱭᱟ, ᱡᱟᱦᱟᱸᱛᱮ ᱡᱚᱢ ᱠᱚ ᱧᱟᱢᱟ, ᱚᱱᱟᱜᱮ ᱫᱷᱚᱨᱚᱢ ᱞᱮᱠᱟᱛᱮ ᱟᱵᱚ ᱴᱷᱮᱱ ᱦᱮᱱᱟᱜᱼᱟ᱾ ᱚᱱᱟᱜᱮ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱨᱮᱦᱮᱫ ᱟᱨ ᱥᱮᱸᱫᱮ᱾ ᱛᱚᱵᱮ ᱠᱷᱟᱱ ᱟᱨᱡᱟᱣ ᱵᱤᱨᱡᱟᱹᱣ ᱨᱮ ᱤᱧ ᱫᱚ ᱜᱟᱹᱭ ᱠᱟᱰᱟ ᱴᱷᱮᱱ ᱵᱷᱚᱨᱥᱟ ᱦᱩᱭᱩᱜ ᱠᱟᱱ ᱛᱤᱧᱟᱹ᱾ ᱚᱱᱟᱛᱮ ᱩᱱᱠᱩ ᱜᱟᱹᱭ ᱠᱟᱰᱟ ᱡᱚᱛᱷᱟᱛ ᱚᱠᱛᱚ ᱨᱤᱧ ᱥᱟᱨᱦᱟᱣ ᱠᱚᱣᱟ᱾ ᱚᱱᱟ ᱜᱟᱹᱭ ᱠᱟᱰᱟ ᱥᱟᱨᱦᱟᱣ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱨᱤ ᱥᱚᱦᱨᱟᱭ᱾ ᱜᱟᱹᱭ ᱠᱚ ᱟᱹᱨᱩᱵ ᱯᱷᱟᱨᱪᱟ ᱠᱚᱣᱟ, ᱠᱟᱰᱟ ᱠᱚ ᱟᱹᱨᱩᱵ ᱯᱷᱟᱨᱪᱟ ᱠᱚᱣᱟ, ᱫᱮᱨᱮᱧ ᱨᱮᱠᱚ ᱥᱩᱱᱩᱢ ᱠᱚ ᱚᱡᱚᱜ ᱠᱚᱣᱟ, ᱵᱟᱦᱟ ᱥᱤᱸᱫᱩᱨ ᱛᱮᱠᱚ ᱥᱟᱡᱟᱣ ᱠᱚᱣᱟ ᱟᱨ ᱠᱚ ᱨᱟᱹᱥᱠᱟᱹ ᱦᱚᱪᱚ ᱠᱚᱣᱟ, ᱠᱚ ᱠᱷᱩᱱᱴᱟᱹᱣ ᱠᱚᱣᱟ, ᱪᱟᱨᱦᱟᱣ ᱠᱚᱣᱟ ᱠᱚ᱾ ᱱᱚᱣᱟ ᱦᱩᱭᱩᱜ ᱠᱟᱱᱟ ᱥᱟᱹᱨᱤ ᱥᱚᱦᱨᱟᱭ ᱨᱮᱱᱟᱜ ᱠᱟᱛᱷᱟ᱾ ᱛᱚᱵᱮ ᱠᱷᱟᱱ ᱟᱵᱚᱣᱟᱜ ᱫᱷᱚᱨᱚᱢ ᱫᱚ ᱪᱮᱫ ᱠᱟᱱᱟ? ᱡᱟᱦᱟᱸᱛᱮ ᱟᱵᱚᱣᱟᱜ ᱡᱤᱣᱤ ᱫᱚᱦᱚᱭᱟᱭ, ᱚᱱᱟ ᱨᱮᱱᱟᱜ ᱦᱚᱨ ᱰᱟᱦᱟᱨ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱡᱟᱦᱟᱸ ᱥᱟᱹᱨᱤᱭᱟ, ᱚᱱᱟᱜᱮ ᱫᱷᱚᱨᱚᱢ, ᱡᱤᱣᱤ ᱫᱚᱦᱚᱭᱟᱭ, ᱚᱱᱟᱜᱮ ᱥᱟᱹᱨᱤ ᱫᱷᱚᱨᱚᱢ᱾ ᱛᱚᱵᱮ ᱠᱷᱟᱱ ᱛᱮᱦᱮᱧᱟᱜ ᱱᱚᱣᱟ ᱥᱟᱹᱨᱤ ᱨᱮ ᱟᱭᱢᱟ ᱠᱟᱛᱷᱟᱧ ᱛᱷᱩᱛᱤ ᱠᱮᱫᱟ᱾ ᱟᱫᱚ ᱡᱩᱫᱤ ᱱᱚᱣᱟ ᱜᱚᱡ ᱜᱩᱨ ᱠᱟᱛᱷᱟ ᱠᱚ ᱤᱧ ᱡᱟᱦᱟᱸ ᱠᱚᱧ ᱢᱮᱱ ᱠᱮᱫᱟ᱾ Thank you very much visits again. Do support with your valuable opinion, like and subscribe. ᱟᱨ ᱱᱚᱣᱟ ᱠᱚᱨᱮᱱ ᱜᱟᱹᱞᱤᱢ ᱫᱚ ᱦᱩᱭᱩᱜ ᱠᱟᱱᱟ ᱥᱤᱥᱤᱨᱡᱟᱹᱣᱤᱡ ᱪᱟᱸᱫᱚ ᱵᱚᱸᱜᱟ᱾ ᱟᱫᱚ ᱩᱱᱤ ᱥᱤᱨᱡᱚᱱᱤᱭᱟᱹ ᱪᱟᱸᱫᱚ ᱵᱚᱸᱜᱟ ᱢᱟᱲᱟᱝ ᱛᱮᱫᱚ ᱵᱚᱸᱜᱟ ᱵᱩᱨᱩᱭ ᱥᱤᱨᱡᱟᱹᱣ ᱠᱮᱫ ᱠᱚᱣᱟ᱾ ᱡᱟᱦᱟᱸᱭ ᱵᱚᱸᱜᱟ ᱵᱩᱨᱩ ᱫᱚ ᱦᱚᱭ ᱡᱤᱣᱤ ᱦᱚᱭ ᱦᱚᱲᱢᱚ ᱢᱮᱱᱫᱚ ᱢᱟᱹᱱᱢᱤᱭᱟᱜ ᱢᱮᱫ ᱛᱮ ᱵᱟᱠᱚ ᱧᱮᱞ ᱧᱟᱢᱚᱜᱼᱟ᱾ ᱛᱟᱭᱚᱢ ᱫᱚᱭ ᱥᱤᱨᱡᱟᱹᱣ ᱠᱮᱫ ᱠᱚᱣᱟ ᱦᱚᱭ ᱡᱤᱣᱤ ᱦᱟᱥᱟ ᱦᱚᱲᱢᱚ ᱢᱟᱹᱱ ᱠᱟᱹᱢᱤ ᱢᱟᱹᱱᱢᱤ᱾ ᱟᱫᱚ ᱢᱟᱹᱱᱢᱤ ᱫᱚ ᱥᱮᱨ ᱪᱟᱣᱞᱮᱭ ᱥᱚᱝᱟᱫ ᱠᱚᱣᱟ᱾ ᱚᱱᱟ ᱥᱮᱨ ᱪᱟᱣᱞᱮ ᱪᱟᱵᱟ ᱞᱮᱱᱠᱷᱟᱱ ᱢᱟᱹᱱᱢᱤ ᱫᱚᱠᱚ ᱜᱩᱡᱩᱜᱼᱟ᱾ ᱢᱟᱹᱱᱢᱤ ᱠᱚ ᱜᱚᱡ ᱞᱮᱱᱠᱷᱟᱱ ᱡᱟᱦᱟᱸᱭ ᱢᱟᱹᱱᱢᱤ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱣ ᱮᱱᱟᱭ, ᱩᱱᱤ ᱢᱟᱭ ᱪᱟᱞᱟᱣᱮᱱ, ᱢᱮᱱᱠᱷᱟᱱ ᱟᱭᱟᱜ ᱡᱟᱦᱟᱸ ᱦᱟᱥᱟ ᱦᱚᱲᱢᱚ ᱵᱟᱹᱜᱤᱭᱟᱫ, ᱚᱱᱟ ᱦᱟᱥᱟ ᱦᱚᱲᱢᱚ ᱫᱚ ᱵᱟᱹᱲᱤᱡᱚᱜᱼᱟ, ᱢᱟᱱᱮ ᱥᱮᱭᱟᱜᱼᱟ᱾ ᱚᱱᱟᱛᱮ ᱦᱟᱥᱟ ᱦᱚᱲᱢᱚ ᱫᱚ ᱟᱵᱚ ᱵᱚᱱ ᱛᱚᱯᱟᱭᱟ ᱟᱨ ᱵᱟᱠᱷᱟᱱ ᱵᱚᱱ ᱨᱟᱯᱟᱜᱟ᱾ ᱟᱫᱚ ᱚᱱᱟ ᱜᱚᱡ ᱢᱟᱹᱲᱤ ᱫᱚᱦᱚ ᱨᱮᱱᱟᱜ ᱠᱟᱹᱢᱤ, ᱡᱟᱝ ᱵᱟᱦᱟ ᱦᱟᱞᱟᱝ ᱨᱮᱱᱟᱜ ᱠᱟᱹᱢᱤ, ᱟᱨ ᱵᱷᱟᱸᱰᱟᱱ ᱩᱢ ᱱᱟᱲᱠᱟ ᱨᱮᱱᱟᱜ ᱠᱟᱹᱢᱤ, ᱱᱚᱣᱟ ᱠᱚ ᱢᱮᱥᱟ ᱠᱟᱛᱮ ᱜᱮ ᱵᱷᱟᱸᱰᱟᱱ ᱵᱤᱱᱛᱤ᱾ ᱛᱚᱵᱮ ᱠᱷᱟᱱ ᱵᱷᱟᱸᱰᱟᱱ ᱪᱷᱟᱢᱰᱟ ᱨᱮ ᱡᱟᱦᱟᱸ ᱞᱮᱠᱟᱧ ᱵᱤᱱᱛᱤᱭᱟ, ᱱᱚᱰᱮ ᱫᱚ ᱚᱱᱠᱟ ᱫᱚ ᱵᱟᱝᱟ, ᱪᱮᱫᱟᱜ ᱩᱱᱟᱹᱜ ᱚᱠᱛᱚ ᱵᱟᱹᱱᱩᱜᱼᱟ᱾ ᱱᱚᱰᱮ ᱫᱚ ᱟᱵᱚᱣᱟᱜ ᱪᱮᱫ ᱪᱮᱫ ᱠᱟᱹᱢᱤ, ᱚᱱᱟ ᱠᱚ ᱪᱮᱛᱟᱱ ᱨᱮᱜᱮ ᱵᱟᱹᱲᱛᱤ ᱨᱚᱲ ᱛᱟᱵᱚᱱᱟ᱾ ᱟᱫᱚ ᱵᱚᱱ ᱧᱮᱞ ᱢᱟ, ᱢᱤᱫᱴᱟᱝ ᱦᱚᱲᱮ ᱜᱚᱡ ᱞᱮᱱᱠᱷᱟᱱ ᱟᱛᱳ ᱦᱚᱲ ᱠᱚ ᱡᱟᱣᱨᱟᱜᱼᱟ᱾ ᱟᱫᱚ ᱢᱟᱹᱡᱷᱤ ᱦᱩᱠᱩᱢᱟᱭ, ᱪᱮᱫ ᱪᱮᱫ ᱠᱟᱹᱢᱤ ᱦᱩᱭᱩᱜᱼᱟ? ᱯᱳᱭᱞᱳ ᱨᱮᱫᱚ ᱚᱱᱟ ᱚᱲᱟᱜ ᱨᱮᱱ ᱦᱚᱲ ᱠᱚ ᱥᱩᱱᱩᱢ ᱥᱟᱥᱟᱝ ᱨᱤᱫ ᱦᱚᱪᱚ ᱠᱚᱣᱟ᱾ ᱥᱩᱱᱩᱢ ᱥᱟᱥᱟᱝ ᱨᱤᱫ ᱠᱟᱛᱮ ᱡᱟᱦᱟᱸᱭ ᱜᱚᱡ ᱟᱠᱟᱱᱟᱭ, ᱩᱱᱤᱭᱟᱜ ᱢᱮᱫ ᱢᱩᱠᱷᱟᱹᱱ, ᱛᱤ ᱨᱮ, ᱡᱟᱸᱜᱟ ᱨᱮ ᱥᱩᱱᱩᱢ ᱥᱟᱥᱟᱝ ᱠᱚ ᱚᱡᱚᱜ ᱟᱭᱟ᱾ ᱫᱷᱩᱲᱤ ᱥᱤᱸᱫᱩᱨ ᱛᱮ ᱢᱚᱞᱚᱝ ᱨᱮᱠᱚ ᱴᱤᱠᱞᱤᱭᱮᱭᱟ, ᱞᱩᱛᱩᱨ ᱨᱮᱠᱚ ᱴᱤᱠᱞᱤᱭᱮᱭᱟ, ᱦᱳᱲᱳ ᱠᱚ ᱟᱛᱟᱭᱟ, ᱢᱟᱨᱮ ᱦᱟᱴᱟᱜ ᱨᱮᱠᱚ ᱥᱟᱡᱟᱣᱟ, ᱠᱷᱳᱭ ᱠᱷᱟᱹᱡᱟᱹᱲᱤ ᱠᱚ ᱵᱮᱱᱟᱣᱟ, ᱚᱱᱟᱨᱮ ᱟᱨᱚ ᱵᱷᱟᱹᱜᱟᱹᱣᱨᱟᱹ ᱠᱚ ᱢᱮᱥᱟᱣᱟᱜᱼᱟ᱾ ᱵᱷᱟᱹᱜᱟᱹᱣᱨᱟᱹ ᱢᱮᱱᱫᱚ ᱠᱟᱥᱠᱚᱢ ᱛᱩᱞᱟᱹᱢ ᱵᱟᱠᱷᱟᱱ ᱡᱟᱝ᱾ ᱟᱛᱳ ᱢᱚᱬᱮ ᱦᱚᱲ ᱫᱚ ᱥᱟᱛᱮ ᱥᱟᱹᱣᱲᱤ ᱠᱚ ᱵᱚᱡᱟ, ᱵᱩᱸᱫᱤ ᱠᱚ ᱵᱮᱱᱟᱣᱟ᱾ ᱟᱛᱳ ᱦᱚᱲ ᱫᱚ ᱥᱤᱢ ᱵᱩᱥᱟᱹᱜ ᱠᱚ ᱥᱟᱵᱮᱭᱟ, ᱢᱤᱫᱴᱟᱝ ᱴᱷᱤᱞᱤ ᱠᱚ ᱥᱟᱡᱟᱣᱟ, ᱢᱟᱱᱮ ᱠᱚ ᱡᱚᱜᱟᱲᱟ, ᱦᱟᱥᱟ ᱨᱮᱱᱟᱜ ᱴᱷᱤᱞᱤ᱾ ᱟᱭᱳ ᱦᱚᱲ ᱠᱚᱫᱚ ᱢᱤᱫᱴᱟᱝ ᱵᱟᱹᱴᱤ ᱨᱮ ᱵᱮᱨᱮᱞ ᱫᱟᱜ, ᱢᱤᱫᱴᱟᱝ ᱵᱟᱹᱴᱤ ᱨᱮ ᱥᱟᱥᱟᱝ ᱫᱟᱜ ᱟᱨ ᱫᱟᱹᱛᱟᱹᱱᱤ ᱠᱚ ᱥᱟᱡᱟᱣᱟ᱾ ᱟᱫᱚ ᱱᱟᱜ ᱯᱮᱲᱟ ᱯᱟᱹᱲᱦᱟᱹ ᱠᱚ ᱦᱤᱡᱩᱜᱼᱟ᱾ ᱟᱛᱳ ᱢᱚᱬᱮ ᱦᱚᱲ ᱫᱚ ᱥᱟᱨᱟ ᱠᱚ ᱵᱮᱱᱟᱣᱟ᱾ ᱛᱚᱵᱮ ᱠᱷᱟᱱ ᱡᱟᱦᱟᱸ ᱦᱤᱞᱳᱜ ᱢᱤᱫ ᱯᱟᱹᱨᱤᱥ ᱨᱮᱱ ᱦᱚᱲ ᱢᱤᱫ ᱴᱷᱮᱱ ᱵᱚᱱ ᱛᱟᱦᱮᱱ ᱠᱟᱱ ᱛᱟᱦᱮᱸᱫ, ᱩᱱ ᱫᱚ ᱚᱠᱚᱭᱮ ᱜᱚᱡ ᱟᱠᱟᱱᱟ ᱚᱱᱟ ᱵᱚᱝᱥᱚ ᱨᱮᱱ ᱦᱚᱲ ᱜᱮ ᱡᱚᱛᱚᱣᱟᱜ ᱠᱚ ᱠᱟᱹᱢᱤ ᱠᱟᱱ ᱛᱟᱦᱮᱸᱫ᱾ ᱚᱱᱟ ᱠᱟᱛᱷᱟ ᱩᱭᱦᱟᱹᱨ ᱠᱟᱛᱮ ᱚᱸᱰᱮ ᱡᱟᱦᱟᱸ ᱫᱟᱨᱮ ᱠᱚ ᱢᱟᱜᱽ ᱫᱚ ᱱᱟᱦᱟᱜ, ᱩᱱᱤ ᱡᱟᱦᱟᱸᱭᱮ ᱜᱚᱡ ᱟᱠᱟᱱᱟ ᱚᱱᱟ ᱵᱚᱝᱥᱚ ᱨᱤᱱᱤᱡ ᱦᱚᱲ ᱜᱮ ᱯᱳᱭᱞᱳ ᱞᱮᱸᱜᱟ ᱛᱤ ᱛᱮᱠᱚ ᱦᱟᱵᱟᱜ ᱦᱚᱪᱚᱭᱮᱭᱟ᱾ ᱤᱱᱟᱹ ᱛᱟᱭᱱᱚᱢ ᱟᱛᱳ ᱦᱚᱲ ᱫᱚ ᱫᱟᱨᱮ ᱠᱚ ᱢᱟᱜᱟ ᱟᱨ ᱢᱟᱲ ᱠᱷᱟᱴᱤ ᱢᱚᱲᱟ ᱫᱤᱥᱚᱢ ᱠᱚ ᱜᱚᱜ ᱤᱫᱤᱭᱟ᱾ ᱟᱫᱚ ᱩᱱᱠᱩ ᱟᱛᱳ ᱦᱚᱲ ᱜᱮ ᱟᱨᱚ ᱡᱟᱦᱟᱸ ᱵᱚᱝᱥᱚ ᱨᱤᱱᱤᱡ ᱜᱚᱡ ᱟᱠᱟᱱ ᱫᱚ ᱩᱱᱤ ᱨᱮᱱ ᱡᱷᱮᱸᱴ ᱵᱮᱴᱟ ᱤᱫᱤᱭᱮᱭᱟᱠᱚ ᱞᱮᱸᱜᱟ ᱛᱤ ᱛᱮ, ᱠᱩᱰᱤ ᱠᱚ ᱥᱟᱵ ᱟᱭᱟ ᱟᱨ ᱱᱟᱥᱮᱱᱟᱜ ᱠᱚ ᱦᱟᱵᱟᱜ ᱦᱚᱪᱚᱭᱮᱭᱟ ᱚᱱᱟ ᱢᱟᱲ ᱠᱷᱟᱴᱤ ᱢᱚᱲᱟ ᱫᱤᱥᱚᱢ ᱨᱮ᱾ ᱟᱫᱚ ᱠᱷᱟᱱ ᱱᱮᱜᱼᱮ ᱱᱤᱭᱟᱹ ᱠᱚ ᱥᱟᱡᱟᱣ ᱥᱟᱯᱲᱟᱣ, ᱟᱫᱚ ᱱᱟᱦᱟᱜ ᱪᱮᱫ ᱞᱮᱠᱟ ᱠᱚ ᱠᱟᱹᱢᱤᱭᱟ, ᱚᱱᱟ ᱠᱟᱹᱢᱤ ᱠᱚᱵᱚᱱ ᱞᱟᱹᱭ ᱤᱫᱤᱭᱟ᱾ ᱟᱫᱚ ᱱᱚᱜᱼᱚᱭ ᱡᱮ ᱱᱟᱦᱟᱜ ᱢᱟᱹᱱᱢᱤᱭᱟᱜ ᱡᱚᱱᱚᱢ 2.5 ᱫᱤᱱ, ᱚᱱᱟ ᱨᱮᱱᱟᱜ ᱢᱤᱫᱴᱟᱝ ᱥᱮᱨᱮᱧ ᱤᱧ ᱞᱟᱹᱭ ᱛᱟᱵᱚᱱᱟ᱾ ᱦᱚᱯᱚᱱ ᱦᱚᱯᱚᱱ ᱚᱲᱟᱜ ᱨᱮ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱢᱩᱫᱩᱱ ᱦᱚᱸᱛᱚ ᱞᱟᱸᱫᱩᱲ, ᱢᱩᱫᱩᱱ ᱦᱚᱸᱛᱚ ᱨᱟᱹᱯᱩᱫᱚᱜ, ᱜᱩᱲᱟᱹ ᱦᱚᱸᱛᱚ ᱞᱟᱸᱫᱩᱲᱚᱜ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱦᱚᱯᱚᱱ ᱦᱚᱯᱚᱱ ᱚᱲᱟᱜ ᱨᱮ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱢᱩᱫᱩᱱ ᱦᱚᱸᱛᱚ ᱨᱟᱹᱯᱩᱫᱚᱜ, ᱜᱩᱲᱟᱹ ᱦᱚᱸᱛᱚ ᱞᱟᱸᱫᱩᱲᱚᱜ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱢᱩᱫᱩᱱ ᱦᱚᱸᱛᱚ ᱨᱟᱹᱯᱩᱫᱚᱜ, ᱜᱩᱲᱟᱹ ᱦᱚᱸᱛᱚ ᱞᱟᱸᱫᱩᱲᱚᱜ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱟᱫᱚ ᱠᱷᱟᱱ ᱚᱱᱮ ᱡᱮ ᱟᱭᱳᱭ ᱜᱚᱡ ᱮᱱᱟ ᱥᱮ ᱵᱟᱵᱟᱭ ᱜᱚᱡ ᱮᱱᱟ, ᱡᱚᱱᱚᱢ ᱠᱟᱨ ᱢᱚᱛᱚᱱ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱜ ᱠᱟᱱ ᱫᱚᱭ, ᱚᱱᱟ ᱞᱟᱹᱜᱤᱫ ᱛᱮ ᱦᱚᱯᱚᱱ ᱠᱤᱢᱤᱱ ᱠᱚ ᱩᱱᱤ ᱜᱚᱡ ᱦᱚᱲ ᱦᱳᱲᱳ ᱠᱚ ᱪᱩᱯᱩᱫ ᱟᱭᱟ᱾ ᱪᱮᱫᱟᱜ ᱦᱳᱲᱳ ᱠᱚ ᱪᱩᱯᱩᱫ ᱟᱭᱟ? ᱵᱟᱝᱢᱟ ᱱᱚᱜᱼᱚᱭ ᱡᱮ ᱱᱩᱱᱟᱹᱜ ᱫᱤᱱ ᱥᱚᱱᱮᱜᱚᱲ ᱥᱚᱝᱥᱟᱨ ᱨᱮ ᱡᱚᱜᱟᱣ ᱡᱚᱛᱚᱱ ᱫᱚᱦᱚ ᱞᱮᱫ ᱫᱚ, ᱛᱮᱦᱮᱧ ᱥᱳᱡᱽ ᱥᱟᱦᱟᱨ ᱫᱚᱦᱚ ᱦᱚᱴᱚ ᱟᱞᱮ ᱢᱮ᱾ ᱚᱱᱟᱛᱮ ᱦᱳᱲᱳ ᱪᱩᱯᱩᱫ ᱠᱟᱛᱮ ᱠᱚ ᱠᱚᱭ ᱨᱩᱣᱟᱹᱲᱮᱭᱟ, ᱢᱮᱱ ᱫᱚᱠᱚ ᱠᱚᱴᱟ ᱨᱩᱣᱟᱹᱲᱟ ᱟᱨ ᱟᱫᱚ ᱚᱲᱟᱜ ᱠᱚ ᱵᱟᱭ ᱠᱟᱜᱼᱟ᱾ ᱤᱱᱟᱹ ᱛᱟᱭᱚᱢ ᱥᱩᱱᱩᱢ ᱥᱟᱥᱟᱝ ᱠᱚ ᱚᱡᱚᱜ ᱟᱫᱮᱭᱟ, ᱫᱷᱩᱲᱤ ᱥᱤᱸᱫᱩᱨ ᱛᱮᱠᱚ ᱥᱟᱡᱟᱣ ᱠᱮᱫᱮᱭᱟ᱾ ᱛᱚᱵᱮ ᱠᱷᱟᱱ ᱱᱟᱣᱟ ᱞᱩᱜᱽᱲᱤ ᱛᱮᱠᱚ ᱥᱟᱡᱟᱣᱮᱭᱟ, ᱫᱷᱩᱛᱤᱭᱮᱭᱟᱠᱚ, ᱫᱟᱦᱲᱤᱭᱮᱭᱟᱠᱚ, ᱟᱭᱳ ᱦᱚᱲ ᱠᱷᱟᱱ ᱠᱚ ᱵᱟᱸᱫᱮᱭᱮᱭᱟ, ᱟᱨ ᱵᱟᱠᱷᱟᱱ ᱠᱚ ᱚᱭᱳ ᱯᱚᱴᱚᱢ ᱠᱟᱠᱚᱣᱟ᱾ ᱟᱫᱚ ᱦᱟᱸᱜ ᱜᱚᱡ ᱦᱚᱲ ᱫᱚ ᱪᱮᱫ ᱞᱮᱠᱟᱢ ᱵᱟᱸᱫᱮᱭᱟ, ᱫᱷᱩᱛᱤᱭᱮᱭᱟᱢ? ᱛᱚ ᱧᱮᱞ ᱟᱠᱟᱱᱟ, ᱚᱸᱰᱮ ᱡᱚᱱᱚᱢ ᱡᱚᱱᱚᱢ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱜ ᱠᱟᱱ ᱫᱚᱭ, ᱨᱟᱡᱚᱱ ᱵᱟᱡᱚᱱ ᱥᱟᱡᱟᱣ ᱠᱟᱛᱮ ᱜᱮ ᱟᱵᱚ ᱫᱚᱵᱚᱱ ᱵᱤᱫᱟᱹᱭ ᱠᱚᱣᱟ᱾ ᱚᱱᱟᱛᱮ ᱵᱟᱸᱫᱮ ᱠᱚ, ᱫᱷᱩᱛᱤ ᱠᱚ ᱵᱟᱝ ᱜᱟᱱᱚᱜ ᱨᱮᱦᱚᱸ, ᱚᱭᱳ ᱨᱮᱦᱚᱸ ᱠᱚ ᱚᱭᱳ ᱯᱚᱴᱚᱢ ᱠᱚᱣᱟ ᱱᱟᱣᱟ ᱞᱩᱜᱽᱲᱤ ᱛᱮ᱾ ᱮᱱᱠᱷᱟᱱ ᱥᱩᱱᱩᱢ ᱥᱟᱥᱟᱝ ᱚᱡᱚᱜ ᱠᱟᱛᱮ, ᱫᱷᱩᱲᱤ ᱥᱤᱸᱫᱩᱨ ᱛᱮ ᱥᱟᱡᱟᱣ ᱠᱟᱛᱮ, ᱠᱷᱳᱭ ᱦᱟᱴᱟᱜ ᱦᱮᱨᱢᱮᱫ ᱠᱟᱛᱮ, ᱥᱟᱛᱮ ᱥᱟᱹᱲᱤᱢ ᱵᱚᱡ ᱠᱟᱛᱮ, ᱥᱤᱢ ᱵᱩᱥᱟᱹᱜ ᱥᱟᱵ ᱠᱟᱛᱮ ᱢᱤᱫᱴᱟᱹᱝ ᱱᱟᱣᱟ ᱴᱷᱤᱞᱤ, ᱵᱟᱝ ᱫᱚ ᱢᱟᱨᱮ ᱴᱷᱤᱞᱤ ᱜᱮ, ᱱᱟᱣᱟ ᱴᱷᱤᱞᱤ ᱫᱚ ᱵᱟᱝ ᱦᱚᱸ ᱴᱷᱤᱠᱟ, ᱢᱟᱨᱮ ᱴᱷᱤᱞᱤ ᱜᱮ ᱴᱷᱤᱠᱟ᱾ ᱱᱤᱭᱟᱹ ᱠᱚ ᱥᱟᱡᱟᱣ ᱠᱟᱛᱮ ᱟᱫᱚ ᱠᱚ ᱩᱰᱩᱠᱮᱭᱟ ᱢᱚᱲᱟ᱾ ᱢᱚᱲᱟ ᱠᱚ ᱩᱰᱩᱠ ᱠᱚ ᱠᱷᱟᱱ ᱠᱩᱞᱦᱤ ᱢᱩᱪᱟᱹᱫ ᱫᱚᱵᱟᱴᱤ ᱨᱮ ᱟᱫᱚ ᱱᱟᱜ ᱠᱚ ᱯᱮ ᱵᱮᱲᱦᱟᱭ ᱠᱚ ᱟᱹᱪᱩᱨ ᱠᱚᱣᱟ᱾ ᱟᱫᱚ ᱠᱟᱹᱡ ᱛᱟᱞᱟᱢᱟᱞᱟ ᱨᱮᱵᱚᱱ ᱥᱮᱨᱮᱧᱟ, ᱪᱮᱫᱟᱜ ᱥᱮ ᱱᱚᱣᱟ ᱫᱚ ᱫᱩᱠᱷᱟᱹᱞᱤ ᱥᱮᱨᱮᱧ ᱠᱟᱱᱟ᱾ ᱡᱚᱠᱷᱚᱱ ᱢᱚᱲᱟᱭ ᱪᱟᱞᱟᱜ ᱠᱟᱱᱟ, ᱢᱟᱲᱟᱝ ᱢᱟᱲᱟᱝ ᱛᱮ ᱢᱚᱲᱟ ᱯᱟᱨᱠᱚᱢ, ᱛᱟᱭᱚᱢ ᱛᱟᱭᱚᱢ ᱛᱮ ᱟᱛᱳ ᱦᱚᱲ, ᱚᱝᱥᱚ ᱵᱚᱝᱥᱚ, ᱵᱷᱟᱹᱭ ᱵᱷᱟᱭᱟᱛ, ᱯᱮᱲᱟ ᱯᱟᱹᱲᱦᱟᱹ ᱥᱟᱱᱟᱢ ᱠᱚ ᱪᱟᱞᱟᱜ ᱠᱟᱱᱟ ᱛᱟᱭᱚᱢ ᱢᱟᱲᱟᱝ᱾ ᱟᱭᱳ ᱦᱚᱲ ᱠᱚᱢᱟ ᱨᱟᱜ ᱨᱟᱜ ᱛᱮᱠᱚ ᱟᱸᱫᱳᱲ ᱪᱟᱵᱟ ᱟᱠᱟᱱᱟ, ᱟᱛᱳ ᱫᱤᱥᱚᱢ ᱦᱩᱨᱩᱞ ᱜᱩᱨᱩᱞ ᱪᱟᱵᱟ ᱟᱠᱟᱱᱟ᱾ ᱡᱚᱠᱷᱚᱱ ᱠᱩᱞᱦᱤ ᱢᱩᱪᱟᱹᱫ ᱫᱚᱵᱟᱴᱤ ᱥᱮᱴᱮᱨᱚᱜ ᱠᱟᱱᱟ, ᱩᱱ ᱥᱚᱢᱚᱭ ᱟᱭᱳ ᱦᱚᱲ ᱪᱮᱫ ᱞᱮᱠᱟ ᱠᱚ ᱨᱟᱜᱟ? ᱮ ᱵᱟᱵᱟ ᱜᱚ, ᱢᱟᱹᱡᱷᱤ ᱵᱟᱵᱟ ᱜᱚ, ᱮ ᱵᱟᱵᱟ ᱜᱚ, ᱱᱟ ᱛᱚ ᱢᱚᱬᱮ ᱦᱚᱲ ᱠᱩᱞᱦᱤ ᱢᱩᱪᱟᱹᱫ ᱫᱚᱵᱟᱴᱤ ᱨᱮ ᱵᱟᱵᱟ ᱫᱚᱨᱮ ᱜᱚ ᱫᱚᱦᱚᱭᱮ ᱯᱮ ᱥᱮ᱾ ᱠᱩᱞᱦᱤ ᱢᱩᱪᱟᱹᱫ ᱫᱚᱵᱟᱴᱤ ᱨᱮ ᱵᱟᱵᱟ ᱫᱚᱨᱮ ᱜᱚ ᱫᱚᱦᱚᱭᱮ ᱯᱮ ᱥᱮ᱾ ᱮᱱᱠᱷᱟᱱ ᱠᱩᱞᱦᱤ ᱢᱩᱪᱟᱹᱫ ᱫᱚᱵᱟᱴᱤ ᱨᱮ ᱯᱮ ᱵᱮᱲᱦᱟᱭ ᱠᱚ ᱟᱹᱪᱩᱨ ᱠᱚᱣᱟ᱾ ᱯᱮ ᱵᱮᱲᱦᱟᱭ ᱟᱹᱪᱩᱨ ᱠᱟᱛᱮ ᱫᱚᱠᱠᱷᱤᱱ ᱥᱮᱫ ᱵᱚᱦᱚᱜ ᱠᱟᱛᱮ ᱠᱚ ᱫᱚᱦᱚ ᱠᱚᱣᱟ᱾ ᱛᱟᱭᱚᱢ ᱢᱟᱲᱟᱝ ᱡᱟᱦᱟᱸᱭ ᱠᱚ ᱛᱟᱦᱮᱱ ᱠᱷᱟᱱ ᱚᱸᱰᱮ ᱢᱩᱪᱟᱹᱫ ᱧᱮᱯᱮᱞ ᱠᱚ ᱧᱮᱯᱮᱞᱟ, ᱥᱩᱱᱩᱢ ᱥᱟᱥᱟᱝ ᱠᱚ ᱚᱡᱚᱜ ᱟᱠᱚᱣᱟ, ᱜᱚᱰ ᱟᱭᱟ ᱠᱚ, ᱡᱚᱦᱟᱨ ᱟᱭᱟ ᱠᱚ᱾ ᱟᱫᱚ ᱡᱩᱫᱤ ᱵᱟᱵᱟ ᱦᱚᱲᱮ ᱜᱚᱡ ᱟᱠᱟᱱ ᱠᱷᱟᱱ, ᱡᱩᱫᱤ ᱟᱭᱳ ᱦᱚᱲ ᱢᱮᱱᱟᱭ ᱜᱮ ᱠᱷᱟᱱ, ᱛᱚᱵᱮ ᱠᱷᱟᱱ ᱟᱭᱳ ᱦᱚᱲᱟᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱚᱸᱰᱮ ᱠᱚ ᱛᱩᱫ ᱛᱟᱭ ᱛᱮ ᱵᱟᱵᱟ ᱥᱟᱞᱟᱜ ᱠᱚ ᱵᱷᱮᱡᱟ ᱜᱚᱫ ᱠᱟᱜᱼᱟ᱾ ᱟᱫᱚ ᱠᱷᱟᱱ ᱩᱱᱠᱩ ᱟᱭᱳ ᱦᱚᱲ ᱠᱚᱫᱚ ᱟᱭᱳ ᱛᱟᱢ ᱵᱟᱵᱟ ᱛᱟᱢ ᱡᱟᱦᱟᱸᱭ ᱜᱮ ᱜᱚᱡ ᱟᱠᱟᱱᱟᱭ, ᱩᱱᱤ ᱞᱮᱸᱜᱟ ᱛᱤ ᱛᱮᱠᱚ ᱫᱟᱹᱛᱟᱹᱣᱱᱤᱭᱮᱭᱟ᱾ ᱞᱮᱸᱜᱟ ᱛᱤ ᱛᱮᱠᱚ ᱫᱟᱹᱛᱟᱹᱣᱱᱤᱭᱮᱭᱟ, ᱞᱮᱸᱜᱟ ᱛᱤ ᱛᱮ ᱵᱮᱨᱮᱞ ᱫᱟᱜ ᱛᱮᱠᱚ ᱦᱩᱛᱩᱢᱮᱭᱟ, ᱟᱨ ᱥᱟᱥᱟᱝ ᱫᱟᱜ ᱛᱮᱫᱚ ᱛᱤ ᱡᱟᱸᱜᱟ ᱠᱚ ᱟᱹᱨᱩᱵ ᱛᱟᱭᱟ, ᱰᱟᱸᱰᱟ ᱠᱚᱨᱮ ᱠᱚ ᱫᱩᱞᱟᱭᱟ, ᱢᱮᱱ ᱫᱚᱠᱚ ᱩᱢ ᱟᱬᱜᱚᱭᱮᱭᱟ᱾ ᱟᱫᱚ ᱚᱱᱮ ᱡᱟᱦᱟᱸ ᱵᱟᱨᱭᱟ ᱵᱟᱹᱴᱤ ᱠᱚ ᱤᱫᱤ ᱞᱮᱫ, ᱚᱱᱟ ᱠᱚ ᱟᱹᱡᱟᱹᱲᱤ ᱞᱮᱠᱷᱟᱱ ᱢᱤᱫᱴᱟᱝ ᱵᱟᱹᱴᱤ ᱫᱚ ᱵᱟᱵᱟ ᱠᱚ ᱠᱩᱞ ᱟᱭᱟ᱾ ᱟᱫᱚ ᱟᱭᱳ ᱦᱚᱲ ᱠᱚᱫᱚ ᱠᱚ ᱪᱟᱞᱟᱜᱼᱟ ᱯᱩᱠᱷᱨᱤ ᱥᱮ ᱵᱟᱸᱫᱷ ᱜᱷᱟᱴ, ᱟᱨ ᱵᱟᱵᱟ ᱦᱚᱲ ᱠᱚᱫᱚ ᱢᱚᱲᱟ ᱜᱚᱜ ᱠᱟᱛᱮ ᱫᱷᱚᱨᱚᱢ ᱰᱟᱠ ᱵᱚᱞᱚ ᱦᱩᱨᱤ ᱦᱩᱨᱤᱵᱚᱞ ᱢᱮᱱ ᱠᱟᱛᱮ ᱠᱚ ᱪᱟᱞᱟᱜᱼᱟ ᱢᱟᱲᱟᱜᱷᱟᱴᱤ ᱢᱚᱲᱟ ᱥᱟᱥᱚᱱ ᱥᱮᱫ᱾ ᱢᱟᱲᱟᱜᱷᱟᱴᱤ ᱢᱚᱲᱟ ᱥᱟᱥᱚᱱ ᱡᱚᱠᱷᱚᱱ ᱠᱚ ᱥᱮᱴᱮᱨ ᱠᱮᱫᱟ, ᱯᱮ ᱵᱮᱲᱦᱟᱭ ᱟᱹᱪᱩᱨ ᱠᱟᱛᱮ ᱚᱱᱠᱟᱜᱮ ᱥᱟᱨᱟ ᱯᱟᱱᱛᱮ ᱨᱮᱠᱚ ᱫᱚᱦᱚ ᱠᱚᱣᱟ᱾ ᱥᱟᱨᱟ ᱯᱟᱱᱛᱮ ᱨᱮ ᱫᱚᱠᱠᱷᱤᱱ ᱱᱟᱠᱷᱟ ᱵᱚᱦᱚᱜ ᱠᱟᱛᱮ ᱠᱚ ᱫᱚᱦᱚ ᱠᱚᱣᱟ᱾ ᱟᱫᱚ ᱠᱷᱟᱱ ᱟᱭᱳ ᱛᱟᱢ ᱵᱟᱵᱟ ᱛᱟᱢ ᱡᱟᱦᱟᱸ ᱜᱮ ᱦᱚᱲᱢᱚ ᱨᱮ ᱛᱟᱦᱮᱸ ᱠᱟᱱ ᱞᱩᱜᱽᱲᱤ ᱞᱟᱯᱚ ᱥᱟᱱᱟᱢ ᱠᱚ ᱞᱟᱲᱟ ᱵᱷᱩᱲᱤᱡ ᱠᱚᱣᱟ᱾ ᱚᱱᱟ ᱠᱟᱹᱢᱤ ᱞᱟᱹᱜᱤᱫ ᱛᱮᱫᱚ ᱢᱤᱫᱴᱟᱝ ᱡᱟᱦᱟᱸᱭ ᱪᱷᱩᱛ ᱵᱩᱠᱟᱹ ᱛᱮ ᱪᱟᱞᱟᱣ ᱟᱠᱟᱱ ᱦᱚᱲ ᱥᱚᱢᱟᱡᱽ ᱨᱮ ᱛᱟᱦᱮᱱᱟᱠᱚ, ᱩᱱᱠᱩ ᱫᱚᱠᱚ ᱢᱮᱛᱟ ᱠᱚᱣᱟ ᱟᱞᱮ ᱥᱮᱱᱟᱜ ᱨᱚᱲ ᱛᱮᱫᱚ ᱰᱟᱹᱦᱤ ᱰᱷᱟᱠᱟᱣ ᱵᱟᱵᱟ᱾ ᱩᱱᱤ ᱰᱟᱹᱦᱤ ᱰᱷᱟᱠᱟᱣ ᱵᱟᱵᱟ ᱫᱚ ᱩᱱᱤ ᱜᱚᱡ ᱟᱠᱟᱱ ᱜᱩᱨ ᱟᱠᱟᱱ ᱟᱭᱳ ᱛᱟᱢ ᱵᱟᱵᱟ ᱛᱟᱢ ᱩᱱᱤᱭᱟᱜ ᱞᱩᱜᱽᱲᱤ ᱞᱟᱯᱚ, ᱰᱟᱸᱰᱟ ᱨᱮᱱᱟᱜ ᱰᱚᱨᱟ, ᱦᱚᱴᱚᱜ ᱨᱮᱱᱟᱜ ᱢᱟᱞᱟ ᱢᱟᱫᱚᱞᱤ, ᱞᱩᱛᱩᱨ ᱨᱮᱱᱟᱜ ᱪᱟᱨᱮᱡ, ᱥᱟᱱᱟᱢᱟᱜ ᱮ ᱞᱟᱲᱟ ᱵᱷᱩᱲᱤᱡᱟ᱾ ᱟᱨ ᱫᱷᱚᱨᱚᱢ ᱫᱟᱯᱟᱞ ᱞᱟᱹᱜᱤᱫ ᱛᱮᱫᱚ ᱢᱟᱛᱠᱚᱢ ᱰᱟᱹᱨ ᱠᱚ ᱵᱮᱵᱚᱦᱟᱨᱟ᱾ ᱚᱱᱟᱛᱮ ᱠᱟᱛᱷᱟ ᱨᱮᱠᱚ ᱢᱮᱱ ᱜᱮᱭᱟ, ᱡᱚᱱᱢᱚ ᱨᱮᱫᱚ ᱱᱤᱢ ᱰᱟᱹᱨ, ᱵᱟᱯᱞᱟ ᱨᱮᱫᱚ ᱩᱞ ᱰᱟᱹᱨ, ᱟᱨ ᱜᱩᱡᱩᱜ ᱜᱩᱨᱩ ᱨᱮᱫᱚ ᱢᱟᱛᱠᱚᱢ ᱰᱟᱹᱨ᱾ ᱟᱫᱚ ᱠᱷᱟᱱ ᱢᱟᱛᱠᱚᱢ ᱰᱟᱹᱨ ᱛᱮᱠᱚ ᱫᱟᱯᱟᱞ ᱠᱮᱫᱮᱭᱟ, ᱥᱟᱱᱟᱢᱟᱜ ᱠᱚ ᱞᱟᱲᱟ ᱵᱷᱩᱲᱤᱡ ᱠᱮᱫᱮᱭᱟ, ᱟᱫᱚ ᱥᱟᱨᱟ ᱨᱮᱠᱚ ᱨᱟᱠᱟᱵᱮᱭᱟ᱾ ᱟᱫᱚ ᱱᱚᱣᱟ ᱫᱚ ᱵᱷᱟᱸᱰᱟᱱ ᱵᱤᱱᱛᱤ ᱨᱮᱱᱟᱜ ᱥᱮᱨᱮᱧ ᱫᱚ ᱵᱟᱝ ᱠᱟᱱᱟ, ᱢᱮᱱᱠᱷᱟᱱ ᱱᱚᱣᱟ ᱨᱮᱱᱟᱜ ᱥᱟᱯᱳᱨᱴᱤᱝ ᱛᱮ ᱟᱯᱮᱭᱟᱜ ᱢᱚᱱᱮ ᱨᱮ ᱨᱟᱹᱥᱠᱟᱹ ᱦᱚᱪᱚ ᱞᱟᱹᱜᱤᱫ ᱛᱮ ᱚᱱᱮ ᱪᱮᱫ ᱞᱮᱠᱟ ᱱᱟᱜ ᱥᱟᱱᱟᱢᱟᱜ ᱠᱚ ᱞᱟᱲᱟ ᱠᱚᱫᱚ, ᱚᱱᱟ ᱨᱮᱱᱟᱜ ᱜᱮ ᱢᱤᱫᱴᱟᱝ ᱯᱟᱛᱟ ᱥᱮᱨᱮᱧ᱾ ᱚᱲᱠᱚ ᱦᱟᱛᱟᱣ ᱫᱟᱫᱟ ᱥᱚᱱᱟ ᱨᱩᱯᱟᱹ ᱫᱚ, ᱥᱚᱱᱟ ᱨᱩᱯᱟᱹ ᱫᱚ ᱤᱧ ᱫᱩᱧ ᱦᱟᱛᱟᱣ ᱫᱟᱫᱟ ᱠᱷᱩᱫᱩᱱᱤ ᱠᱷᱚᱫᱟ ᱫᱚ, ᱠᱷᱩᱫᱩᱱᱤ ᱠᱷᱚᱫᱟ ᱫᱚ ᱤᱧ ᱫᱩᱧ ᱦᱟᱛᱟᱣ ᱫᱟᱫᱟ ᱠᱷᱩᱫᱩᱱᱤ ᱠᱷᱚᱫᱟ ᱫᱚ᱾ ᱜᱩᱡᱩ ᱜᱩᱨᱩ ᱫᱟᱫᱟ ᱡᱚᱛᱚ ᱯᱮ ᱞᱟᱲᱟᱧᱟ, ᱡᱚᱛᱚ ᱯᱮ ᱞᱟᱲᱟᱧᱟ᱾ ᱠᱷᱩᱫᱩᱱᱤ ᱠᱷᱚᱫᱟ ᱫᱟᱫᱟ ᱥᱚᱸᱜᱮ ᱛᱤᱧ ᱤᱫᱤᱭᱟ, ᱥᱚᱸᱜᱮ ᱛᱤᱧ ᱤᱫᱤᱭᱟ᱾ ᱠᱷᱩᱫᱩᱱᱤ ᱠᱷᱚᱫᱟ ᱫᱟᱫᱟ ᱥᱚᱸᱜᱮ ᱛᱤᱧ ᱤᱫᱤᱭᱟ᱾ ᱱᱚᱣᱟ ᱥᱮᱨᱮᱧ ᱨᱮ ᱨᱚᱲ ᱦᱚᱪᱚ ᱠᱟᱫᱟᱭ, ᱦᱚᱲ ᱠᱚ ᱦᱟᱛᱟᱣ ᱫᱟᱫᱟ ᱥᱚᱱᱟ ᱨᱩᱯᱟᱹ ᱫᱚ, ᱤᱧ ᱫᱩᱧ ᱦᱟᱛᱟᱣ ᱫᱟᱫᱟ ᱠᱷᱩᱫᱱᱤ ᱠᱷᱚᱫᱟ ᱫᱚ᱾ ᱜᱩᱡᱩᱜ ᱜᱩᱨᱩᱜ ᱫᱟᱫᱟ ᱡᱚᱛᱚ ᱯᱮ ᱞᱟᱲᱟᱧᱟ, ᱠᱷᱩᱫᱽᱱᱤ ᱠᱷᱚᱫᱟ ᱫᱟᱫᱟ ᱥᱚᱸᱜᱮ ᱛᱤᱧ ᱤᱫᱤᱭᱟ᱾ ᱥᱟᱹᱨᱤᱜᱮ ᱟᱵᱚᱣᱟᱜ ᱥᱟᱱᱛᱟᱲ ᱥᱚᱢᱟᱡᱽ ᱨᱮ ᱨᱚᱲ ᱢᱮᱱᱟᱜᱼᱟ, ᱪᱮᱫ ᱞᱮᱠᱟᱢ ᱦᱮᱡ ᱟᱠᱟᱱᱟ ᱚᱱᱠᱟ ᱜᱮᱢ ᱨᱩᱣᱟᱹᱲ ᱪᱟᱞᱟᱜᱼᱟ᱾ ᱢᱟᱱᱮ ᱡᱟᱦᱟᱸ ᱞᱮᱠᱟ ᱩᱫᱩᱲ ᱛᱮᱢ ᱦᱤᱡᱩᱜᱼᱟ, ᱚᱱᱟ ᱩᱫᱩᱲ ᱦᱚᱲᱢᱚ ᱛᱮᱜᱮ ᱥᱟᱨᱟ ᱪᱮᱛᱟᱱ ᱨᱮ ᱚᱱᱟ ᱜᱚᱡ ᱢᱟᱹᱲᱤ ᱠᱚ ᱞᱟᱫᱮᱭᱟ᱾ ᱥᱟᱨᱟ ᱪᱮᱛᱟᱱ ᱨᱮ ᱜᱚᱡ ᱢᱟᱹᱲᱤ ᱞᱟᱫᱮ ᱠᱟᱛᱮ ᱩᱱᱠᱩ ᱡᱟᱦᱟᱸᱭ ᱯᱩᱱᱭᱟ ᱜᱚᱜᱚ ᱠᱚᱠᱚ ᱛᱟᱦᱮᱱᱟ, ᱚᱱᱟ ᱯᱩᱱᱭᱟ ᱯᱩᱱ ᱠᱚᱬ ᱨᱮ ᱡᱟᱦᱟᱸ ᱛᱚᱲᱮ ᱠᱷᱩᱱᱴᱤ, ᱚᱱᱟ ᱠᱚ ᱴᱷᱮᱠᱟ ᱢᱤᱫ ᱫᱷᱟᱣ ᱛᱮ ᱦᱩ ᱞᱟᱹᱭ ᱠᱟᱛᱮ᱾ ᱤᱱᱟᱹ ᱛᱟᱭᱱᱚᱢ ᱢᱟᱛᱠᱚᱢ ᱰᱟᱹᱨ ᱥᱩᱞᱛᱟᱹ ᱥᱮᱸᱜᱮᱞ ᱵᱮᱫᱷᱟᱣ ᱠᱟᱛᱮ ᱚᱱᱟ ᱥᱟᱛᱮ ᱥᱟᱹᱣᱲᱤ ᱚᱱᱟ ᱵᱩᱫᱤ ᱥᱮᱸᱜᱮᱞ ᱨᱮ ᱚᱱᱟ ᱥᱩᱞᱛᱟᱹ ᱥᱮᱸᱜᱮᱞ ᱫᱷᱚᱨᱟᱣ ᱠᱟᱛᱮ ᱞᱮᱸᱜᱟ ᱛᱤᱛᱮ ᱡᱷᱮᱸᱴ ᱵᱮᱴᱟ ᱟᱭᱳ ᱛᱟᱢ ᱵᱟᱵᱟ ᱛᱟᱢ ᱢᱚᱪᱟ ᱨᱮᱭ ᱥᱮᱸᱜᱮᱞᱟᱭᱟ, ᱚᱱᱟ ᱦᱚᱸ ᱮᱴᱟᱜ ᱥᱮᱫ ᱠᱚᱭᱚᱜ ᱠᱟᱛᱮ᱾ ᱢᱚᱪᱟ ᱨᱮᱭ ᱥᱮᱸᱜᱮᱞᱟᱭ ᱛᱟᱭᱱᱚᱢ ᱠᱩᱲᱤ ᱰᱟᱹᱦᱤ ᱰᱷᱟᱠᱟ ᱵᱟᱵᱟ ᱚᱱᱟ ᱥᱟᱛᱮ ᱥᱟᱹᱣᱲᱤ ᱛᱮ ᱚᱱᱟ ᱵᱩᱫᱤ ᱥᱮᱸᱜᱮᱞ ᱛᱮ ᱟᱫᱚ ᱥᱟᱨᱟ ᱞᱟᱛᱟᱨ ᱨᱮ ᱥᱮᱸᱜᱮᱞ ᱮ ᱡᱩᱰᱤᱭᱟ᱾ ᱥᱮᱸᱜᱮᱞ ᱮ ᱡᱩᱰᱤ ᱞᱮᱠᱷᱟᱱ ᱜᱮ ᱦᱟᱦᱟᱲᱟ ᱱᱚᱰᱮ ᱢᱤᱫᱴᱟᱝ ᱜᱷᱚᱴᱚᱱᱟ ᱧᱮᱞᱚᱜᱼᱟ᱾ ᱚᱱᱮ ᱡᱮ ᱵᱤᱨ ᱨᱮᱱᱟᱜ ᱵᱮᱨᱮᱞ ᱥᱟᱦᱟᱱ ᱢᱤᱫᱴᱟᱝ ᱵᱟᱨᱭᱟ ᱨᱚᱦᱚᱲᱟᱜ ᱠᱚ ᱢᱮᱥᱟ ᱠᱟᱜᱼᱟ᱾ ᱡᱟᱦᱟᱸ ᱛᱤᱥ ᱫᱟᱠᱟ ᱩᱛᱩ ᱤᱥᱤᱱ ᱠᱚᱨᱮ ᱧᱮᱞ ᱦᱩᱭ ᱟᱠᱟᱱᱟ, ᱱᱟᱥᱮ ᱱᱟᱥᱮ ᱚᱫᱟ, ᱱᱟᱥᱮ ᱱᱟᱥᱮ ᱨᱚᱦᱚᱲ ᱥᱟᱦᱟᱱ ᱵᱟᱝ ᱡᱩᱞᱩᱜᱼᱟ᱾ ᱢᱮᱱᱠᱷᱟᱱ ᱚᱱᱟ ᱯᱩᱨᱟᱹᱯᱩᱨᱤ ᱵᱮᱨᱮᱞ ᱥᱟᱦᱟᱱ, ᱠᱤᱪᱷᱩᱜᱟᱱ ᱨᱚᱦᱚᱲ ᱥᱟᱦᱟᱱ ᱛᱟᱦᱮᱱᱟ, ᱦᱟᱦᱟᱲᱟ ᱜᱮ ᱚᱱᱟ ᱡᱩᱞᱩᱜᱼᱟ ᱪᱤᱠᱟᱹ ᱞᱮᱠᱟ ᱨᱮᱪᱚ᱾ ᱟᱫᱚ ᱚᱱᱟᱛᱮ ᱚᱸᱰᱮ ᱫᱚ ᱢᱤᱫᱴᱟᱝ ᱠᱟᱹᱦᱱᱤ ᱨᱟᱦᱟ ᱥᱮᱨᱮᱧ ᱤᱧ ᱟᱸᱡᱚᱢ ᱟᱯᱮ ᱠᱟᱱ ᱛᱟᱵᱚᱱᱟ᱾ ᱪᱟᱸᱫᱚ ᱵᱚᱸᱜᱟ ᱫᱚᱨᱮ ᱡᱤᱣᱤ ᱱᱮᱢᱚᱜᱤ, ᱡᱤᱣᱤ ᱱᱮᱢᱚᱜᱤ, ᱡᱚᱢ ᱨᱟᱡᱟ ᱫᱚᱨᱮ ᱡᱤᱣᱤ ᱦᱟᱛᱟᱜᱚ, ᱡᱚᱢ ᱨᱟᱡᱟ ᱫᱚᱨᱮ ᱡᱤᱣᱤ ᱦᱟᱛᱟ᱾ ᱡᱚᱢ ᱨᱟᱡᱟ ᱫᱚᱨᱮ ᱡᱤᱣᱤ ᱦᱟᱛᱟᱣᱤ, ᱡᱤᱣᱤ ᱦᱟᱛᱟᱣᱤ, ᱵᱨᱚᱦᱢᱟ ᱴᱷᱟᱠᱩᱨ ᱫᱚᱨᱮ ᱢᱚᱦᱚᱨ ᱢᱮᱴᱟᱣᱟᱜᱚ, ᱵᱨᱚᱦᱢᱟ ᱴᱷᱟᱠᱩᱨ ᱫᱚᱨᱮ ᱢᱚᱦᱚᱨ ᱢᱮᱴᱟ᱾ ᱪᱟᱸᱫᱚ ᱵᱚᱸᱜᱟ ᱫᱚ ᱡᱤᱣᱤ ᱮᱢᱚᱜᱤ, ᱡᱚᱢ ᱨᱟᱡᱟ ᱫᱚ ᱡᱤᱣᱤ ᱦᱟᱛᱟᱣᱤ, ᱟᱨ ᱵᱨᱚᱦᱢᱟ ᱴᱷᱟᱠᱩᱨ ᱫᱚ ᱢᱚᱦᱚᱨ ᱢᱮᱴᱟᱣᱤ᱾ ᱜᱚᱡ ᱟᱠᱟᱱ ᱜᱩᱨ ᱟᱠᱟᱱ᱾ Thank you very much visits again. Do support with your valuable opinion, like and subscribe. ᱡᱟᱸᱜᱟ ᱨᱟᱱ ᱛᱟᱢᱟ ᱦᱚᱲᱢᱚ ᱥᱟᱨᱟ ᱥᱮᱸᱜᱮᱞ ᱨᱮ ᱞᱚ ᱛᱚᱨᱚᱡᱚᱜᱼᱟ᱾ ᱟᱫᱚ ᱮᱱᱠᱷᱟᱱ ᱞᱚ ᱛᱚᱨᱚᱡ ᱛᱟᱭᱱᱚᱢ ᱚᱱᱮ ᱡᱮ ᱢᱤᱫᱴᱟᱝ ᱴᱷᱤᱞᱤ ᱠᱚ ᱤᱫᱤᱭ ᱠᱟᱱ, ᱩᱱᱠᱩ ᱵᱟᱵᱟ ᱦᱚᱲ ᱥᱟᱱᱟᱢ ᱠᱚᱛᱮ ᱚᱱᱟ ᱥᱟᱨᱟ ᱥᱮᱸᱜᱮᱞ ᱠᱚ ᱫᱩᱞ ᱤᱲᱤᱡᱟ᱾ ᱮᱱᱟᱝ ᱡᱮᱢᱚᱱ ᱥᱟᱨᱟ ᱥᱮᱸᱜᱮᱞ ᱫᱷᱚᱨᱟᱣ ᱥᱚᱢᱚᱭ ᱥᱟᱱᱟᱢ ᱠᱚᱜᱮ ᱞᱮᱸᱜᱟ ᱛᱤ ᱛᱮ ᱢᱤᱫᱴᱟᱝ ᱰᱟᱹᱨ ᱨᱮᱦᱚᱸ, ᱠᱟᱰᱮᱡ ᱨᱮᱦᱚᱸ ᱥᱟᱨᱟ ᱨᱮᱠᱚ ᱞᱟᱫᱮ ᱞᱮᱫᱟ᱾ ᱢᱮᱱᱫᱚ ᱥᱟᱱᱟᱢ ᱠᱚᱛᱮ ᱠᱚ ᱵᱤᱫᱟᱹᱭ ᱞᱮᱫᱮᱭᱟ᱾ ᱴᱷᱤᱠ ᱚᱱᱠᱟ ᱜᱮ ᱥᱟᱱᱟᱢ ᱠᱚᱛᱮ ᱫᱟᱜ ᱠᱚ ᱫᱩᱞ ᱤᱲᱤᱡᱟ ᱟᱨ ᱡᱟᱝ ᱵᱟᱦᱟ ᱠᱚ ᱦᱟᱞᱟᱝ ᱦᱚᱪᱚᱭᱮᱭᱟ᱾ ᱡᱟᱝ ᱵᱟᱦᱟ ᱫᱚ ᱱᱚᱣᱟ ᱵᱚᱦᱚᱜ ᱨᱮᱱᱟᱜ ᱢᱤᱫᱴᱟᱝ ᱡᱟᱝ ᱠᱟᱱᱟ᱾ ᱯᱩᱨᱟᱹ ᱥᱟᱹᱨᱫᱤ ᱥᱮᱸᱜᱮᱞ, ᱥᱟᱨᱟ ᱥᱮᱸᱜᱮᱞ, ᱡᱟᱦᱟᱸ ᱥᱚᱱᱟ ᱛᱤ ᱥᱚᱱᱟ ᱡᱟᱸᱜᱟ ᱞᱚ ᱨᱚᱸᱜᱚ ᱪᱟᱵᱟᱜᱼᱟ, ᱛᱚᱨᱚᱡ ᱪᱟᱵᱟᱜᱼᱟ, ᱢᱮᱱᱠᱷᱟᱱ ᱦᱟᱦᱟᱲᱟ ᱜᱮ ᱚᱱᱟ ᱵᱚᱦᱚᱜ ᱨᱮᱱᱟᱜ ᱡᱟᱝ ᱫᱚ ᱚᱠᱟ ᱞᱮᱠᱟ ᱨᱮᱪᱚ ᱵᱟᱝ ᱛᱚᱨᱚᱡ ᱩᱛᱟᱹᱨᱚᱜᱼᱟ᱾ ᱚᱱᱟ ᱠᱚ ᱦᱟᱞᱟᱝ ᱦᱚᱪᱚᱭ ᱛᱮ ᱵᱟᱹᱴᱤ ᱨᱮ ᱥᱟᱥᱟᱝ ᱫᱟᱜ ᱞᱮᱣᱦᱟ ᱠᱟᱛᱮ ᱚᱱᱟ ᱠᱚ ᱯᱚᱨᱚᱠ ᱞᱮᱠᱷᱟᱱ ᱜᱮ ᱵᱟᱰᱟᱭᱚᱜᱼᱟ, ᱚᱱᱟ ᱫᱚ ᱠᱮᱴᱮᱡ ᱨᱩᱣᱟᱹᱲᱚᱜᱼᱟ᱾ ᱟᱫᱚ ᱚᱱᱟ ᱡᱟᱝ ᱵᱟᱦᱟ ᱫᱚ ᱢᱤᱫᱴᱟᱝ ᱱᱟᱣᱟ ᱪᱩᱠᱟᱹᱜ ᱨᱮ ᱥᱟᱢᱵᱟᱣ ᱟᱠᱚ ᱟᱨ ᱚᱱᱟ ᱛᱮᱛᱮᱱᱟᱜ ᱩᱯᱟᱹᱲᱤ ᱥᱟᱨ ᱛᱮᱠᱚ ᱵᱷᱩᱜᱟᱹᱜ ᱠᱟᱜᱼᱟ᱾ ᱚᱱᱟᱨᱮ ᱠᱟᱴᱠᱚᱢ ᱪᱟᱨᱮᱡ ᱠᱚ ᱢᱮᱥᱟᱣᱟᱜᱼᱟ, ᱡᱮᱢᱚᱱ ᱦᱚᱭ ᱵᱚᱞᱚ ᱫᱟᱲᱮᱭᱟᱜ ᱢᱟ᱾ ᱚᱱᱟ ᱫᱚ ᱢᱤᱫᱴᱟᱝ ᱛᱚᱣᱟ ᱫᱟᱨᱮ ᱵᱩᱴᱟᱹ ᱨᱮᱠᱚ ᱛᱚᱯᱟᱭᱟ᱾ ᱦᱚᱭ ᱢᱟᱛᱠᱚᱢ ᱫᱟᱨᱮ ᱦᱩᱭᱩᱜ ᱢᱟ, ᱵᱟᱠᱷᱟᱱ ᱟᱛᱱᱟᱜ ᱫᱟᱨᱮ ᱦᱩᱭᱩᱜ ᱢᱟ, ᱵᱟᱠᱷᱟᱱ ᱞᱚᱣᱟ ᱫᱟᱨᱮ ᱦᱩᱭᱩᱜ ᱢᱟ, ᱛᱚᱣᱟ ᱫᱟᱨᱮ ᱵᱩᱴᱟᱹ ᱨᱮ ᱚᱱᱟ ᱠᱚ ᱛᱚᱯᱟᱭᱟ᱾ ᱤᱱᱟᱹ ᱛᱟᱭᱱᱚᱢ ᱚᱱᱮ ᱡᱮ ᱛᱟᱨᱟᱞ ᱵᱟᱥᱟ ᱞᱮᱱ ᱥᱟᱨᱟ ᱠᱟᱴ, ᱚᱱᱟ ᱠᱚ ᱥᱩᱨᱭᱟᱹᱣ ᱛᱮ ᱞᱮᱸᱜᱟ ᱛᱤ ᱛᱮ ᱩᱱᱠᱩ ᱡᱟᱦᱟᱸᱭ ᱜᱚᱜᱚ ᱦᱚᱲ ᱠᱚ ᱛᱟᱦᱮᱸ ᱠᱟᱱᱟ, ᱚᱱᱟ ᱫᱚᱠᱚ ᱞᱟᱹᱭᱟ ᱞᱟ ᱛᱟᱞᱟ ᱯᱩ ᱛᱟᱞᱟ ᱦᱚᱪᱚ ᱠᱚᱣᱟ ᱠᱚ᱾ ᱞᱟ ᱛᱟᱞᱟ ᱯᱩ ᱛᱟᱞᱟ ᱛᱟᱭᱱᱚᱢ ᱜᱩᱨᱤᱡ ᱫᱟᱜ ᱠᱚ ᱤᱨᱪᱤᱭᱟᱜᱼᱟ, ᱦᱚᱭ ᱠᱚ ᱪᱩᱲᱤᱭᱟᱹᱣᱟ, ᱟᱨ ᱚᱸᱰᱮ ᱠᱷᱚᱱ ᱟᱫᱚ ᱠᱚ ᱥᱚᱨᱟᱜᱼᱟ, ᱜᱚᱡ ᱜᱩᱨ ᱨᱮᱱᱟᱜ ᱠᱟᱹᱢᱤ ᱫᱚᱠᱚ ᱪᱩᱠᱟᱹᱣᱟ᱾ ᱱᱚᱜᱼᱚᱭ ᱡᱮ ᱱᱚᱜᱼᱚ ᱱᱟ ᱠᱚ ᱠᱟᱹᱢᱤ, ᱱᱚᱣᱟ ᱠᱟᱹᱢᱤ ᱠᱚᱨᱮ ᱢᱤᱢᱤᱫᱴᱟᱝ ᱢᱮᱱᱮᱛ ᱢᱮᱱᱟᱜᱼᱟ᱾ ᱪᱮᱫᱟᱜ ᱥᱩᱱᱩᱢ ᱥᱟᱥᱟᱝ? ᱥᱩᱱᱩᱢ ᱥᱟᱥᱟᱝ ᱫᱚ ᱟᱵᱚᱣᱟᱜ ᱡᱟᱹᱛᱤ ᱠᱟᱱ ᱛᱟᱵᱚᱱᱟ᱾ ᱪᱮᱫᱟᱜ ᱥᱮ ᱡᱟᱦᱟᱸ ᱦᱤᱞᱳᱜ ᱦᱟᱸᱥ ᱦᱟᱸᱥᱤᱞ ᱪᱮᱬᱮ ᱦᱚᱯᱚᱱ ᱢᱟᱱᱣᱟ ᱠᱤᱱ ᱡᱟᱱᱟᱢ ᱞᱮᱱᱟ, ᱩᱱᱠᱤᱱ ᱢᱟ ᱥᱤᱬᱤᱡ ᱜᱮᱠᱤᱱ ᱥᱚ ᱠᱟᱱ ᱛᱟᱦᱮᱸᱫ᱾ ᱚᱱᱠᱟᱜᱮ ᱟᱵᱚ ᱟᱭᱳ ᱠᱩᱲᱤ ᱠᱚ ᱡᱚᱠᱷᱚᱱ ᱢᱟᱱᱣᱟ ᱵᱚᱱ ᱡᱚᱱᱢᱚᱜᱼᱟ, ᱟᱵᱚ ᱦᱚᱸ ᱥᱤᱬᱤᱡ ᱜᱮᱵᱚᱱ ᱥᱚᱣᱟ᱾ ᱚᱱᱟᱛᱮ ᱮᱱᱟᱝ ᱦᱤᱞᱳᱜ ᱵᱚᱸᱜᱟ ᱵᱩᱨᱩ ᱠᱚ ᱩᱱᱠᱤᱱ ᱢᱟᱱᱣᱟ ᱥᱩᱱᱩᱢ ᱥᱟᱥᱟᱝ ᱠᱚ ᱚᱡᱚᱜ ᱟᱫ ᱠᱤᱱ ᱛᱟᱦᱮᱸᱫ᱾ ᱱᱤᱛᱚᱜ ᱦᱚᱸ ᱩᱱᱤ ᱢᱟᱱᱣᱟ ᱡᱟᱱᱟᱢᱮᱱ ᱛᱟᱭᱱᱚᱢ ᱩᱱᱤᱭᱟᱜ ᱱᱟᱹᱲᱤ ᱜᱮᱫ ᱠᱟᱛᱮ ᱫᱷᱟᱹᱭ ᱵᱩᱰᱷᱤ ᱞᱚᱞᱚ ᱩᱨᱜᱩᱢ ᱫᱟᱜ ᱨᱮ ᱛᱩᱯᱩ ᱠᱟᱛᱮ ᱥᱩᱱᱩᱢ ᱥᱟᱥᱟᱝ ᱚᱡᱚᱜᱮᱭᱟ᱾ ᱚᱱᱮ ᱡᱮ ᱡᱚᱱᱢᱚ ᱨᱮ ᱥᱩᱱᱩᱢ ᱥᱟᱥᱟᱝ ᱠᱚ ᱚᱡᱚᱜ ᱠᱟᱱ ᱵᱚᱱ ᱫᱚ, ᱚᱱᱟ ᱛᱮᱜᱮ ᱵᱟᱯᱞᱟ ᱨᱮᱦᱚᱸ ᱥᱩᱱᱩᱢ ᱥᱟᱥᱟᱝ ᱟᱨ ᱜᱚᱡ ᱜᱩᱨ ᱨᱮᱦᱚᱸ ᱟᱵᱚ ᱫᱚ ᱥᱩᱱᱩᱢ ᱥᱟᱥᱟᱝ ᱠᱚ ᱚᱡᱚᱜ ᱟᱵᱚᱱᱟ᱾ ᱚᱱᱠᱟᱜᱮ ᱟᱵᱚᱣᱟᱜ ᱫᱷᱩᱲᱤ ᱥᱤᱸᱫᱩᱨ ᱫᱚ ᱫᱷᱚᱨᱚᱢ ᱠᱟᱱ ᱛᱟᱵᱚᱱᱟ᱾ ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱢᱚᱬᱮ ᱠᱚᱲᱟ ᱛᱩᱨᱩᱭ ᱠᱩᱲᱤ ᱪᱟᱢᱯᱟᱠᱤᱭᱟᱹ ᱡᱚᱨᱚᱵᱟᱲᱤ ᱵᱩᱴᱟᱹ ᱠᱚ ᱧᱟᱯᱟᱢ ᱞᱮᱱᱛᱮ ᱵᱟᱯᱞᱟᱭᱮᱱᱟ ᱠᱚ᱾ ᱫᱷᱚᱨᱚᱢᱮ ᱢᱮᱱᱮᱫ ᱛᱟᱦᱮᱸᱫ ᱵᱚᱭᱦᱟ ᱵᱟᱯᱞᱟ ᱵᱟᱝ ᱜᱟᱱᱚᱜᱼᱟ, ᱢᱮᱱᱠᱷᱟᱱ ᱢᱟᱨᱟᱝ ᱵᱩᱨᱩᱭ ᱢᱮᱱ ᱠᱮᱫᱟ, ᱯᱳᱭᱞᱳ ᱩᱛᱟᱹᱨ ᱨᱮ ᱯᱤᱞᱪᱩ ᱦᱟᱲᱟᱢ ᱯᱤᱞᱪᱩ ᱵᱩᱰᱷᱤ ᱛᱮᱫ ᱜᱮ ᱵᱚᱭᱦᱟ ᱠᱤᱱ ᱵᱟᱯᱞᱟ ᱟᱠᱟᱱᱟ ᱢᱟᱹᱱᱢᱤ ᱵᱟᱝᱛᱮ, ᱛᱟᱭᱚᱢ ᱫᱟᱨᱟᱢ ᱫᱚ ᱚᱠᱚᱭ ᱦᱚᱸ ᱵᱚᱭᱦᱟ ᱵᱟᱠᱚ ᱵᱟᱯᱞᱟᱜᱼᱟ᱾ ᱛᱚᱵᱮ ᱠᱷᱟᱱ ᱩᱱᱤ ᱫᱷᱚᱨᱚᱢᱮ ᱨᱮᱵᱮᱱ ᱞᱮᱱᱛᱮ ᱩᱱᱠᱩ ᱢᱚᱬᱮ ᱠᱚᱲᱟ ᱛᱩᱨᱩᱭ ᱠᱩᱲᱤ ᱢᱩᱫᱽᱨᱮ ᱢᱚᱬᱮ ᱠᱚᱲᱟ ᱢᱚᱬᱮ ᱠᱩᱲᱤ ᱵᱟᱯᱞᱟᱭ ᱥᱟᱹᱠᱷᱤ ᱞᱮᱫᱟ ᱫᱷᱚᱨᱚᱢ ᱜᱚᱸᱥᱟᱭ ᱥᱤᱸᱫᱩᱨ ᱛᱟᱞᱟᱛᱮ᱾ ᱚᱱᱟᱛᱮ ᱢᱤᱫ ᱴᱤᱠᱟᱹ ᱥᱤᱸᱫᱩᱨ ᱛᱮ ᱢᱤᱫᱴᱟᱝ ᱠᱩᱲᱤ ᱦᱚᱲᱟᱜ ᱯᱟᱹᱨᱤᱥ ᱥᱮ ᱴᱟᱭᱴᱮᱞ ᱵᱚᱫᱚᱞᱚᱜ ᱠᱟᱱᱟ, ᱚᱱᱟ ᱠᱚ ᱢᱮᱛᱟᱜ ᱠᱟᱱᱟ ᱫᱷᱚᱨᱚᱢ ᱨᱮᱱᱟᱜ ᱥᱤᱸᱫᱩᱨ᱾ ᱚᱱᱠᱟᱜᱮ ᱚᱱᱟ ᱫᱷᱚᱨᱚᱢ ᱨᱮᱱᱟᱜ ᱥᱤᱸᱫᱩᱨ ᱫᱚ ᱡᱚᱱᱢᱚ ᱡᱚᱠᱷᱚᱱ ᱦᱚᱸ ᱡᱟᱦᱟᱸᱭ ᱯᱚᱸᱜᱟᱛᱤ ᱟᱭᱳ ᱦᱚᱲᱮ ᱠᱷᱟᱞᱟᱥᱮᱱ ᱫᱚ ᱩᱱᱤ ᱪᱷᱩᱛ ᱞᱮᱱᱛᱮ ᱫᱟᱜ ᱞᱩ ᱜᱷᱟᱴ ᱵᱟᱠᱚ ᱪᱟᱞᱟᱣ ᱦᱚᱪᱚᱣᱟᱭ ᱠᱟᱱ ᱛᱟᱦᱮᱸᱫ᱾ ᱡᱟᱦᱟᱸ ᱦᱤᱞᱳᱜ ᱫᱷᱟᱹᱭ ᱵᱩᱰᱷᱤ ᱫᱷᱚᱨᱚᱢ ᱧᱩᱛᱩᱢ ᱛᱮ ᱫᱷᱩᱲᱤ ᱥᱤᱸᱫᱩᱨ ᱴᱤᱰᱟᱹᱜ ᱞᱮᱫᱟ, ᱛᱚᱵᱮᱭᱮᱱᱟ ᱩᱱᱤ ᱫᱚ ᱫᱟᱜ ᱞᱩ ᱜᱷᱟᱴ ᱠᱚ ᱪᱟᱞᱟᱣ ᱦᱚᱪᱚᱣᱟᱭᱟ᱾ ᱚᱱᱟᱛᱮ ᱡᱚᱱᱢᱚ ᱨᱮ ᱫᱷᱩᱲᱤ ᱥᱤᱸᱫᱩᱨ, ᱵᱟᱯᱞᱟ ᱨᱮ ᱫᱷᱩᱲᱤ ᱥᱤᱸᱫᱩᱨ, ᱟᱨ ᱜᱚᱡ ᱜᱩᱨ ᱨᱮᱦᱚᱸ ᱟᱵᱚᱣᱟᱜ ᱫᱷᱩᱲᱤ ᱥᱤᱸᱫᱩᱨ ᱢᱮᱱᱟᱜᱼᱟ᱾ ᱢᱮᱱᱫᱚ ᱫᱷᱩᱲᱤ ᱥᱤᱸᱫᱩᱨ ᱛᱮᱠᱚ ᱥᱟᱡᱟᱣᱮᱭᱟ ᱵᱚᱸᱜᱟ ᱞᱮᱠᱟ, ᱵᱚᱞᱚ ᱨᱮᱠᱚ ᱴᱤᱠᱞᱤᱭᱟ ᱟᱨ ᱞᱩᱛᱩᱨ ᱨᱮᱠᱚ ᱴᱤᱠᱞᱤᱭᱟ᱾ ᱡᱟᱦᱟᱸ ᱞᱮᱠᱟ ᱵᱟᱦᱟ ᱨᱮ ᱵᱚᱸᱜᱟ ᱵᱩᱨᱩ ᱵᱚᱱ ᱠᱷᱚᱡᱽ ᱠᱚᱫᱚ, ᱵᱚᱸᱜᱟ ᱵᱩᱨᱩ ᱵᱚᱱ ᱥᱩᱱᱩᱢ ᱥᱩᱢᱟᱹᱱ ᱠᱚᱣᱟ ᱥᱩᱱᱩᱢ ᱥᱤᱸᱫᱩᱨ ᱛᱮ, ᱴᱷᱤᱠ ᱚᱱᱠᱟ ᱜᱮ ᱜᱚᱡ ᱟᱠᱟᱱ ᱜᱩᱨ ᱟᱠᱟᱱ ᱟᱭᱳ ᱵᱟᱵᱟ ᱫᱚ ᱜᱚᱡ ᱢᱟᱹᱲᱤ ᱨᱮᱵᱚᱱ ᱥᱤᱸᱫᱩᱨᱟᱜᱼᱟ ᱫᱷᱩᱲᱤ ᱥᱤᱸᱫᱩᱨ᱾ ᱛᱚᱵᱮ ᱠᱷᱟᱱ ᱥᱩᱱᱩᱢ ᱥᱟᱥᱟᱝ ᱤᱧ ᱞᱟᱹᱭ ᱠᱮᱫ ᱛᱟᱵᱚᱱᱟ, ᱫᱷᱩᱲᱤ ᱥᱤᱸᱫᱩᱨ ᱤᱧ ᱞᱟᱹᱭ ᱠᱮᱫᱟ, ᱚᱱᱠᱟ ᱜᱮ ᱥᱟᱛᱮ ᱥᱟᱹᱣᱲᱤ, ᱥᱟᱛᱮ ᱥᱟᱹᱣᱲᱤ ᱠᱚ ᱚᱨ ᱵᱚᱡᱟ᱾ ᱪᱮᱫᱟᱜ? ᱡᱟᱦᱟᱸ ᱦᱤᱞᱳᱜ ᱦᱟᱸᱥ ᱦᱟᱸᱥᱤᱞ ᱪᱮᱬᱮ ᱥᱚᱨᱚᱜᱽ ᱯᱩᱨᱤ ᱨᱮᱠᱤᱱ ᱨᱟᱜ ᱞᱮᱫᱟ ᱡᱚᱢᱟᱜ ᱡᱟᱞᱟᱛᱮ ᱟᱨ ᱛᱟᱦᱮᱱ ᱴᱷᱟᱶ ᱡᱟᱞᱟᱛᱮ, ᱡᱚᱢᱟᱜ ᱡᱟᱞᱟᱛᱮ ᱠᱤᱱ ᱨᱟᱜ ᱞᱮᱱᱠᱷᱟᱱ ᱴᱷᱟᱹᱠᱩᱨ ᱫᱚ ᱥᱮᱨ ᱪᱟᱣᱞᱮ ᱥᱚᱝ ᱠᱮᱫᱟᱭ᱾ ᱚᱱᱟ ᱛᱮᱜᱮ ᱟᱵᱚ ᱡᱚᱱᱢᱚ ᱥᱚᱢᱚᱭ ᱫᱩᱣᱟᱹᱨ ᱜᱟᱫᱟᱰᱤ ᱨᱮ ᱦᱩᱲᱩ ᱠᱚ ᱪᱩᱨᱩᱡᱟ, ᱢᱮᱱᱫᱚ ᱚᱱᱟ ᱫᱚ ᱥᱮᱨ ᱪᱟᱣᱞᱮ ᱠᱟᱱᱟ᱾ ᱟᱫᱚ ᱡᱚᱱᱢᱚ ᱥᱚᱢᱚᱭ ᱥᱮᱨ ᱪᱟᱣᱞᱮ ᱠᱚ ᱥᱚᱝ ᱞᱮᱫ ᱛᱮᱜᱮ ᱜᱩᱡᱩᱜ ᱜᱩᱨᱩ ᱨᱮᱦᱚᱸ ᱚᱱᱟ ᱦᱩᱲᱩ ᱜᱮ ᱟᱛᱟᱨ ᱟᱵᱚ ᱠᱟᱛᱮ ᱠᱷᱚᱭ ᱠᱷᱟᱹᱡᱟᱹᱲᱤ ᱞᱮᱸᱜᱟ ᱛᱤ ᱛᱮᱠᱚ ᱪᱷᱩᱲᱭᱟᱹᱣᱟ᱾ ᱟᱫᱚ ᱩᱱᱠᱤᱱ ᱠᱤᱱ ᱨᱟᱜ ᱞᱮᱫ ᱫᱚ ᱢᱟᱹᱱᱢᱤ ᱚᱠᱟ ᱨᱮᱞᱤᱧ ᱛᱟᱦᱮᱱᱟ, ᱛᱟᱦᱮᱱ ᱡᱟᱞᱟ ᱛᱮᱠᱤᱱ ᱨᱟᱜ ᱞᱮᱫᱟ᱾ ᱟᱵᱚ ᱢᱟᱹᱱᱢᱤᱭᱟᱜ ᱯᱟᱲᱦᱟᱣ ᱠᱟᱫᱟ ᱵᱚᱱ ᱥᱚᱢᱟᱡᱽ ᱵᱤᱜᱽᱜᱟᱱ ᱨᱮ, ᱚᱱᱱᱚ ᱵᱚᱥᱛᱨᱚ ᱵᱟᱥᱚᱥᱛᱷᱟᱱ, ᱡᱚᱢᱟᱜ, ᱛᱟᱦᱮᱱ ᱴᱷᱟᱶ ᱟᱨ ᱞᱩᱜᱽᱲᱤ ᱫᱚ ᱞᱟᱜᱟᱜ ᱜᱮᱭᱟ᱾ ᱟᱫᱚ ᱚᱱᱮ ᱡᱮ ᱛᱟᱦᱮᱱ ᱡᱟᱭᱜᱟ ᱠᱷᱟᱹᱛᱤᱨ ᱠᱤᱱ ᱨᱟᱜ ᱞᱮᱫ ᱛᱮᱜᱮ ᱩᱱᱠᱤᱱ ᱥᱚᱨᱚᱜᱽ ᱯᱩᱨᱤ ᱠᱤᱱ ᱨᱟᱜ ᱞᱮᱫᱟ, ᱵᱚᱸᱜᱟ ᱵᱩᱨᱩ ᱠᱚ ᱫᱷᱟᱹᱨᱛᱤ ᱠᱚ ᱵᱮᱱᱟᱣ ᱠᱮᱫᱟ, ᱩᱱᱠᱤᱱ ᱛᱮ ᱚᱸᱰᱮ ᱠᱤᱱ ᱛᱟᱦᱮᱱᱟ᱾ ᱟᱭᱳ ᱠᱩᱠᱷᱤ ᱠᱷᱚᱱ ᱡᱚᱠᱷᱚᱱ ᱢᱟᱹᱱᱢᱤ ᱡᱚᱱᱢᱚᱜ ᱠᱟᱱᱟᱭ, ᱩᱱᱤ ᱦᱚᱸ ᱨᱟᱜ ᱨᱟᱜ ᱛᱮᱜᱮ ᱟᱬᱜᱚᱱ ᱠᱟᱱᱟᱭ᱾ ᱚᱱᱟᱛᱮ ᱟᱛᱳ ᱢᱚᱬᱮ ᱦᱚᱲ ᱥᱟᱛᱮ ᱥᱟᱹᱲᱤᱢ ᱠᱚ ᱫᱟᱞᱟ᱾ ᱢᱮᱱᱫᱚ ᱟᱢ ᱡᱟᱦᱟᱸᱭᱮᱢ ᱦᱤᱡᱩᱜ ᱠᱟᱱᱟ ᱢᱟᱱᱣᱟ ᱨᱟᱜᱮᱫ ᱫᱚᱢ ᱛᱟᱦᱮᱱ ᱡᱟᱭᱜᱟ ᱞᱟᱹᱜᱤᱫ ᱛᱮ, ᱱᱚᱜᱼᱚᱭ ᱛᱚᱨᱟ ᱚᱲᱟᱜ ᱞᱮ ᱩᱫᱩᱜ ᱟᱢ ᱠᱟᱱᱟ, ᱟᱞᱚᱢ ᱨᱟᱜᱟ᱾ ᱚᱱᱟ ᱡᱚᱠᱷᱚᱱ ᱠᱚ ᱫᱟᱞ ᱟᱠᱟᱫᱟ ᱡᱚᱱᱢᱚ ᱥᱚᱢᱚᱭ, ᱚᱱᱟ ᱥᱟᱫᱮ ᱥᱟᱹᱲᱤᱢ ᱜᱮ ᱜᱩᱡᱩᱜ ᱜᱩᱨᱩᱜ ᱵᱮᱲᱟ ᱨᱮ ᱚᱨ ᱵᱚᱡ ᱠᱟᱛᱮ ᱟᱛᱳ ᱢᱚᱬᱮ ᱦᱚᱲ ᱵᱩᱫᱤ ᱠᱚ ᱵᱮᱱᱟᱣᱟ᱾ ᱟᱨ ᱚᱱᱟ ᱥᱟᱫᱮ ᱥᱟᱹᱲᱤ ᱛᱮᱜᱮ, ᱚᱱᱟ ᱵᱩᱫᱤ ᱥᱮᱸᱜᱮᱞ ᱛᱮᱜᱮ ᱢᱟᱲ ᱜᱷᱟᱴᱤ ᱢᱚᱲᱟ ᱥᱟᱥᱚᱱ ᱨᱮ ᱥᱟᱨᱟ ᱞᱟᱛᱟᱨ ᱨᱮ ᱥᱮᱸᱜᱮᱞ ᱠᱚ ᱡᱩᱴᱤᱭᱟ᱾ ᱛᱟᱨ ᱢᱟᱱᱮ ᱡᱚᱱᱢᱚ ᱨᱮ ᱡᱟᱦᱟᱸ ᱞᱟᱜᱟᱣ ᱟᱠᱟᱱᱟ, ᱜᱚᱡ ᱜᱩᱨ ᱨᱮᱦᱚᱸ ᱚᱱᱟ ᱜᱮ ᱞᱟᱜᱟᱣ ᱟᱠᱟᱱᱟ᱾ ᱡᱚᱱᱢᱚ ᱨᱮ ᱦᱩᱲᱩ ᱞᱟᱜᱟᱣ ᱟᱠᱟᱱᱟ ᱢᱟᱹᱱᱢᱤᱭᱟᱜ ᱥᱤᱨ ᱪᱟᱣᱞᱮ ᱞᱟᱹᱜᱤᱫ, ᱜᱩᱡᱩᱜ ᱨᱮᱦᱚᱸ ᱚᱱᱟ ᱦᱩᱲᱩ ᱜᱟᱛᱟᱨ ᱟᱬᱜᱚ ᱟᱠᱟᱱᱟ᱾ ᱡᱚᱱᱢᱚ ᱨᱮ ᱚᱲᱟᱜ ᱞᱟᱜᱟᱣ ᱟᱠᱟᱱᱟ, ᱚᱠᱟᱨᱮ ᱛᱟᱦᱮᱱᱟᱭ, ᱜᱩᱡᱩᱜ ᱜᱩᱨᱩ ᱨᱮᱦᱚᱸ ᱚᱱᱟᱜᱮ ᱚᱲᱟᱜ ᱠᱚ ᱵᱮᱱᱟᱣᱟᱭ ᱠᱟᱱᱟ, ᱢᱟᱱᱮ ᱥᱟᱫᱮ ᱥᱟᱹᱲᱤ ᱠᱚ ᱚᱨ ᱵᱚᱡ ᱫᱟ ᱟᱨ ᱵᱩᱫᱤ ᱥᱮᱸᱜᱮᱞ ᱠᱚ ᱵᱮᱫᱷᱟᱣ ᱛᱮ ᱚᱱᱟ ᱜᱮᱠᱚ ᱫᱷᱚᱨᱟᱣ ᱮᱫᱟ᱾ ᱟᱫᱚ ᱢᱤᱫᱴᱟᱝ ᱢᱟᱹᱱᱢᱤ ᱥᱤᱨ ᱪᱟᱣᱞᱮ ᱠᱚ ᱮᱢᱟᱫᱮᱭᱟ ᱵᱚᱸᱜᱟ ᱵᱩᱨᱩ, ᱚᱱᱟ ᱟᱨᱡᱟᱣ ᱵᱤᱨᱡᱟᱹᱣ ᱠᱟᱛᱮ ᱟᱭᱟᱜ ᱠᱚᱨᱢᱚ ᱠᱟᱛᱮ ᱡᱚᱢᱟᱭ᱾ ᱛᱚ ᱢᱮᱱᱠᱷᱟᱱ ᱚᱱᱟ ᱦᱩᱲᱩ ᱟᱨᱡᱟᱣ ᱵᱤᱨᱡᱟᱹᱣ ᱠᱟᱛᱮ ᱡᱚᱢ ᱞᱟᱹᱜᱤᱫ ᱛᱮ ᱢᱤᱫᱴᱟᱝ ᱠᱟᱹᱴᱷᱩᱣᱟᱹ ᱞᱟᱜᱟᱣᱟᱭᱟ᱾ ᱚᱱᱟ ᱛᱮᱜᱮ ᱡᱚᱱᱢᱚ ᱡᱚᱠᱷᱚᱱ ᱟᱵᱚ ᱫᱚ ᱠᱟᱸᱥᱟ ᱵᱟᱹᱴᱤ ᱴᱷᱤᱲᱤᱝ ᱴᱷᱤᱲᱤᱝ ᱵᱚᱱ ᱨᱩᱭᱟ᱾ ᱡᱚᱱᱢᱚ ᱥᱚᱢᱚᱭ ᱠᱟᱸᱥᱟ ᱵᱟᱹᱴᱤ ᱴᱷᱤᱲᱤᱝ ᱴᱷᱤᱲᱤᱝ ᱵᱚᱱ ᱨᱩᱭ ᱛᱮᱜᱮ ᱜᱩᱡᱩᱜ ᱜᱩᱨᱩ ᱨᱮᱦᱚᱸ ᱢᱤᱫᱴᱟᱝ ᱵᱟᱹᱴᱤ ᱠᱚ ᱫᱟᱱᱟ᱾ ᱱᱮᱜᱼᱮ ᱱᱤᱭᱟᱹ ᱠᱚ ᱮᱢ ᱠᱟᱛᱮ ᱠᱚ ᱵᱤᱫᱟᱹᱭᱮᱭᱟ᱾ ᱟᱫᱚ ᱚᱱᱮᱧ ᱢᱮᱱᱮᱫ ᱛᱟᱦᱮᱸᱫ, ᱢᱟᱲ ᱜᱷᱟᱴᱤ ᱢᱚᱲᱟ ᱥᱟᱥᱚᱱ ᱨᱮ ᱥᱟᱨᱟ ᱥᱮᱸᱜᱮᱞ ᱡᱩᱞ ᱮᱱᱟ, ᱨᱟᱯᱟᱜ ᱨᱚᱝᱜᱚᱭᱮᱱᱟᱭ, ᱢᱮᱱᱠᱷᱟᱱ ᱡᱟᱝ ᱛᱮᱫ ᱫᱚ ᱵᱟᱝ ᱨᱚᱝᱜᱚ ᱞᱮᱱᱟ᱾ ᱟᱫᱚ ᱡᱟᱦᱟᱸ ᱱᱚᱣᱟ ᱦᱚᱲᱢᱚ ᱨᱮ ᱩᱱᱟᱹᱜ ᱫᱤᱱ ᱱᱚᱣᱟ ᱡᱤᱣᱤ ᱵᱟᱥᱟ ᱟᱠᱟᱱᱟ, ᱚᱱᱟ ᱨᱮᱱᱟᱜ ᱥᱟᱛᱟᱨᱮ ᱵᱚᱦᱚᱜ ᱨᱮᱱᱟᱜ ᱡᱟᱝ ᱡᱩᱫᱤ ᱢᱤᱫ ᱴᱩᱠᱨᱟᱹ ᱱᱚᱣᱟ ᱫᱷᱩᱲᱤ ᱫᱷᱟᱹᱨᱛᱤ ᱨᱮ ᱛᱟᱦᱮᱱᱟ, ᱛᱚᱵᱮ ᱠᱷᱟᱱ ᱚᱱᱟ ᱡᱤᱣᱤ ᱫᱚ ᱵᱟᱭ ᱥᱮᱴᱮᱨ ᱫᱟᱲᱮᱭᱟᱜᱼᱟ ᱪᱟᱸᱫᱚ ᱫᱤᱥᱚᱢ, ᱵᱟᱭ ᱵᱚᱞᱚ ᱫᱟᱲᱮᱭᱟᱜᱼᱟ ᱵᱷᱤᱛᱟᱹᱨ ᱚᱲᱟᱜ᱾ ᱚᱱᱟᱛᱮ ᱚᱱᱟ ᱡᱟᱝ ᱵᱟᱦᱟ ᱫᱚᱵᱚᱱ ᱵᱳᱦᱮᱞᱟ ᱦᱟᱯᱲᱟᱜ ᱦᱟᱯᱲᱟᱜ ᱱᱟᱹᱭ ᱨᱮ, ᱡᱟᱦᱟᱸ ᱨᱮᱱᱟᱜ ᱫᱟᱜ ᱫᱚ ᱟᱹᱛᱩ ᱟᱹᱛᱩ ᱛᱮ ᱟᱹᱛᱩ ᱪᱟᱞᱟᱜᱼᱟ ᱚᱜᱚᱢ ᱫᱚᱨᱭᱟ ᱥᱟᱲᱟ ᱥᱟᱹᱢᱩᱫ᱾ ᱪᱮᱫᱟᱜ? ᱯᱳᱭᱞᱳ ᱩᱛᱟᱹᱨ ᱢᱟᱹᱱᱢᱤ ᱟᱵᱚ ᱫᱚᱵᱚᱱ ᱡᱟᱱᱟᱢ ᱞᱮᱱᱟ ᱞᱮᱞᱮᱜᱮᱫ ᱚᱜᱚᱢ ᱫᱚᱨᱭᱟ ᱨᱮ᱾ ᱦᱟᱸᱥ ᱦᱟᱸᱥᱤᱞ ᱪᱮᱬᱮ ᱵᱤᱞᱤ ᱠᱷᱚᱱ ᱩᱯᱟᱹᱞ ᱯᱚᱨᱮ ᱥᱟᱠᱟᱢ ᱪᱮᱛᱟᱱ ᱨᱮ ᱚᱱᱟ ᱞᱮᱞᱮᱜᱮᱫ ᱚᱜᱚᱢ ᱫᱚᱨᱭᱟ ᱨᱮᱜᱮ ᱢᱟᱹᱱᱢᱤ ᱵᱚᱱ ᱡᱟᱱᱟᱢ ᱞᱮᱱᱟ᱾ ᱛᱮᱦᱮᱧ ᱪᱮᱫ ᱞᱮᱠᱟ ᱤᱱᱴᱟᱨᱱᱮᱥᱱᱟᱞ ᱥᱟᱹᱨᱤ ᱫᱷᱚᱨᱚᱢ ᱠᱚᱱᱯᱷᱟᱨᱮᱱᱥ ᱠᱷᱟᱹᱛᱤᱨ ᱱᱚᱰᱮ ᱵᱚᱱ ᱥᱮᱴᱮᱨ ᱟᱠᱟᱱᱟ, ᱚᱠᱚᱭ ᱫᱚ ᱦᱟᱡᱟᱨᱤᱵᱟᱜᱽ ᱠᱷᱚᱱ, ᱚᱠᱚᱭ ᱫᱚ ᱰᱩᱢᱠᱟᱹ ᱠᱷᱚᱱ, ᱚᱠᱚᱭ ᱫᱚ ᱡᱷᱟᱲᱜᱨᱟᱢ ᱠᱷᱚᱱ᱾ ᱱᱚᱰᱮ 7, 8, 9 ᱛᱟᱹᱨᱤᱠᱷ ᱨᱮ ᱵᱚᱱ ᱠᱚᱱᱯᱷᱟᱨᱮᱱᱥᱟ, ᱛᱟᱭᱚᱢ ᱟᱯᱟᱱ ᱟᱹᱯᱤᱱ ᱚᱲᱟᱜ ᱵᱚᱱ ᱪᱟᱞᱟᱜᱼᱟ᱾ ᱡᱟᱦᱟᱸᱭ ᱢᱩᱨᱥᱤᱫᱟᱵᱟᱫᱽ ᱠᱷᱚᱱ ᱦᱮᱡ ᱟᱠᱟᱱᱟ, ᱢᱩᱨᱥᱤᱫᱟᱵᱟᱫᱽ ᱜᱮ ᱨᱩᱣᱟᱹᱲ ᱪᱟᱞᱟᱜᱼᱟᱭ᱾ ᱡᱟᱦᱟᱸᱭ ᱡᱷᱟᱲᱜᱨᱟᱢ ᱠᱷᱚᱱ ᱦᱮᱡ ᱟᱠᱟᱱᱟ, ᱡᱷᱟᱲᱜᱨᱟᱢ ᱜᱮ ᱨᱩᱣᱟᱹᱲ ᱪᱟᱞᱟᱜᱼᱟᱭ᱾ ᱡᱟᱦᱟᱸᱭ ᱦᱟᱡᱟᱨᱤᱵᱟᱜᱽ ᱠᱷᱚᱱ ᱦᱮᱡ ᱟᱠᱟᱱᱟ, ᱦᱟᱡᱟᱨᱤᱵᱟᱜᱽ ᱜᱮ ᱨᱩᱣᱟᱹᱲ ᱪᱟᱞᱟᱜᱼᱟᱭ᱾ ᱴᱷᱤᱠ ᱚᱱᱠᱟ ᱜᱮ ᱪᱟᱸᱫᱳᱣᱟᱜ ᱡᱤᱣᱤ, ᱪᱟᱸᱫᱳᱣᱟᱜ ᱡᱤᱣᱤ ᱡᱟᱦᱟᱸ ᱦᱤᱞᱳᱜ ᱢᱟᱹᱱᱢᱤ ᱮᱢᱟᱫ ᱠᱚᱣᱟᱭ ᱯᱳᱭᱞᱳ ᱦᱤᱞᱳᱜ, ᱚᱱᱟ ᱫᱚ ᱫᱟᱜ ᱫᱤᱥᱚᱢ ᱨᱮ ᱮᱢ ᱟᱠᱟᱫ ᱠᱚᱣᱟᱭ᱾ ᱚᱱᱟ ᱛᱮᱜᱮ ᱜᱚᱡ ᱜᱩᱨ ᱦᱤᱞᱳᱜ ᱚᱱᱟ ᱡᱤᱣᱤ ᱫᱚ ᱚᱱᱟ ᱫᱟᱜ ᱫᱤᱥᱚᱢ ᱛᱮᱜᱮ, ᱚᱱᱟ ᱦᱚᱨ ᱛᱮᱜᱮ ᱪᱟᱸᱫᱳ ᱴᱷᱮᱱ ᱥᱮᱴᱮᱨᱚᱜᱼᱟ᱾ ᱚᱱᱟᱛᱮ ᱚᱱᱮ ᱡᱟᱦᱟᱸ ᱵᱚᱦᱚᱜ ᱡᱟᱝ ᱠᱚ ᱦᱟᱞᱟᱝ ᱠᱮᱫ, ᱚᱱᱟ ᱡᱟᱝ ᱵᱟᱦᱟ ᱫᱚ ᱦᱟᱯᱲᱟᱜ ᱦᱟᱯᱲᱟᱜ ᱱᱟᱹᱭ ᱨᱮᱠᱚ ᱟᱹᱛᱩᱭᱟ᱾ ᱛᱚᱵᱮ ᱠᱷᱟᱱ ᱚᱱᱟ ᱡᱟᱝ ᱵᱟᱦᱟ ᱵᱚᱦᱮᱞ ᱨᱮᱱᱟᱜ ᱱᱤᱭᱚᱢ ᱤᱧ ᱞᱟᱹᱭ ᱛᱟᱵᱚᱱᱟ᱾ ᱱᱤᱛᱚᱜ ᱫᱚᱧ ᱞᱟᱹᱭ ᱞᱮᱜᱮ, ᱚᱱᱮ ᱢᱚᱲᱟ ᱫᱚᱦᱚᱱ ᱛᱟᱭᱱᱚᱢ ᱟᱫᱚ ᱡᱟᱦᱟᱸ ᱠᱚ ᱦᱮᱡ ᱮᱱᱟ, ᱚᱸᱰᱮᱱᱟᱜ ᱪᱮᱫ ᱪᱮᱫ ᱠᱟᱹᱢᱤ᱾ ᱢᱚᱲᱟ ᱫᱚᱦᱚᱱ ᱛᱟᱭᱱᱚᱢ ᱛᱩᱯᱩ ᱯᱷᱟᱨᱪᱟ ᱠᱟᱛᱮ ᱦᱤᱡᱩᱜᱼᱟ, ᱡᱟᱦᱟᱸ ᱠᱩᱰᱤ ᱜᱟᱹᱭᱛᱤ ᱠᱚ ᱵᱮᱣᱦᱟᱨ ᱞᱮᱫᱟ, ᱰᱟᱸᱰᱚᱢ ᱵᱚᱡ ᱠᱟᱛᱮ ᱩᱞᱴᱟᱹ ᱞᱮᱠᱟ ᱛᱮᱠᱚ ᱯᱚᱨᱦᱟᱣᱟ᱾ ᱡᱟᱦᱟᱸ ᱥᱟᱵᱷᱟᱵᱤᱠ, ᱚᱱᱟ ᱠᱷᱚᱱ ᱩᱞᱴᱟᱹ ᱠᱚ ᱯᱚᱨᱦᱟᱣᱟ᱾ ᱟᱫᱚ ᱦᱤᱡᱩᱜ ᱟᱠᱚ, ᱦᱮᱡ ᱠᱟᱛᱮ ᱟᱭᱳ ᱦᱚᱲ ᱦᱚᱸ ᱚᱱᱟ ᱠᱩᱞᱦᱤ ᱢᱩᱪᱟᱹᱫ ᱫᱚᱵᱟᱴᱤ ᱨᱮ ᱠᱩᱭᱰᱤ ᱠᱟᱲᱮ ᱟᱝᱜᱽᱨᱟ ᱥᱮᱸᱜᱮᱞ ᱛᱮᱠᱚ ᱥᱮᱠᱟᱣᱚᱜᱼᱟ᱾ ᱱᱚᱣᱟ ᱫᱚ ᱵᱟᱵᱟ ᱦᱚᱲ ᱠᱚ ᱥᱮᱠᱟᱣ ᱚᱱᱠᱟ ᱜᱮ, ᱠᱩᱭᱰᱤ ᱠᱟᱲᱮ ᱟᱝᱜᱽᱨᱟ ᱥᱮᱸᱜᱮᱞ ᱛᱮᱠᱚ ᱥᱮᱠᱟᱣᱮᱱ ᱜᱮ᱾ ᱟᱫᱚ ᱞᱩᱜᱽᱲᱤ ᱞᱟᱯᱚ ᱠᱚ ᱯᱟᱞᱟᱴ ᱵᱟᱲᱟ ᱠᱟᱛᱮ ᱫᱚᱥᱟᱨ ᱠᱟᱹᱢᱤ ᱫᱚᱠᱚ ᱥᱟᱵᱟ᱾ ᱟᱛᱳ ᱢᱚᱬᱮ ᱦᱚᱲ ᱢᱤᱫᱴᱟᱝ ᱥᱤᱢ ᱵᱩᱥᱟᱹᱜ ᱫᱩᱣᱟᱹᱨ ᱨᱮᱠᱚ ᱛᱷᱟᱯᱲᱮ ᱜᱚᱡᱮᱭᱟ᱾ ᱫᱩᱣᱟᱹᱨ ᱨᱮ ᱛᱷᱟᱯᱲᱮ ᱜᱚᱡ ᱠᱟᱛᱮ ᱩᱱᱤᱭᱟᱜ ᱢᱤᱫᱴᱟᱝ ᱯᱷᱟᱹᱠᱲᱟᱹ ᱟᱨ ᱢᱤᱫᱴᱟᱝ ᱠᱟᱴᱟ ᱥᱟᱨᱮᱡ ᱠᱟᱛᱮ ᱵᱟᱹᱠᱤ ᱫᱚᱠᱚ ᱨᱚ ᱜᱮᱫᱮᱭᱟ᱾ ᱨᱚ ᱜᱮᱫ ᱠᱟᱛᱮ ᱡᱤᱞ ᱟᱨ ᱦᱟᱹᱠᱩ ᱢᱤᱫ ᱴᱷᱮᱱ ᱠᱚ ᱩᱛᱩᱭᱟ, ᱵᱤᱱ ᱥᱟᱥᱟᱝ ᱵᱤᱱ ᱵᱩᱞᱩᱝ ᱛᱮ, ᱟᱨ ᱫᱟᱠᱟ ᱠᱚ ᱪᱚᱸᱫᱟᱭᱟ᱾ ᱟᱫᱚ ᱫᱟᱠᱟ ᱩᱛᱩ ᱤᱥᱤᱱᱚᱜ ᱜᱷᱟᱹᱲᱤᱡ ᱛᱮ ᱟᱨ ᱢᱤᱫᱴᱟᱝ ᱠᱚ ᱠᱟᱹᱢᱤᱭᱟ ᱟᱛᱳ ᱢᱚᱬᱮ ᱦᱚᱲ, ᱚᱱᱟ ᱫᱚᱠᱚ ᱞᱟᱹᱭᱟ ᱢᱚᱲᱟ ᱪᱷᱤᱭᱟᱹ ᱥᱮ ᱜᱚᱡ ᱥᱤᱢ ᱜᱤᱰᱤ᱾ ᱪᱮᱫᱟᱜ ᱜᱚᱡ ᱥᱤᱢ ᱜᱤᱰᱤ? ᱵᱟᱝᱟ, ᱡᱟᱦᱟᱸᱭ ᱡᱚᱢᱨᱟᱡᱽ ᱮ ᱦᱮᱡ ᱟᱠᱟᱱ ᱟᱨ ᱵᱟᱭ ᱦᱮᱡ ᱟᱠᱟᱱ, ᱡᱚᱢᱫᱩᱛ ᱠᱚᱭ ᱵᱷᱮᱡᱟ ᱟᱠᱟᱫ ᱠᱚᱣᱟ ᱡᱮ ᱩᱱᱤ ᱦᱚᱲᱟᱜ ᱥᱤᱨ ᱪᱟᱹᱞᱤ ᱪᱟᱵᱟ ᱟᱠᱟᱱᱟ, ᱫᱩ ᱟᱹᱭᱩᱨ ᱟᱹᱜᱩᱭ ᱯᱮ᱾ ᱛᱟᱦᱞᱮ ᱩᱱᱠᱩ ᱡᱮ ᱱᱚᱰᱮ ᱠᱚ ᱦᱮᱡ ᱯᱟᱹᱨᱠᱟᱹᱣ ᱟᱠᱟᱱ, ᱩᱱᱠᱩ ᱡᱩᱫᱤ ᱚᱱᱟ ᱚᱲᱟᱜ ᱨᱮᱠᱚ ᱩᱰᱩᱠ ᱵᱚᱞᱚᱱᱟ, ᱛᱚᱵᱮ ᱠᱷᱟᱱ ᱢᱟᱹᱱᱢᱤᱭᱟᱜ ᱵᱩᱜᱤ ᱫᱚ ᱵᱟᱝ ᱦᱩᱭᱩᱜᱼᱟ, ᱵᱟᱹᱲᱤᱡ ᱦᱩᱭᱩᱜᱼᱟ᱾ ᱚᱱᱟᱛᱮ ᱩᱱᱠᱩ ᱡᱚᱢᱫᱩᱛ ᱠᱚ ᱥᱮ ᱡᱚᱢᱨᱟᱡᱽ ᱵᱤᱫᱟᱹᱭ ᱠᱟᱭ ᱞᱟᱹᱜᱤᱫ ᱛᱮ ᱢᱤᱫᱴᱟᱝ ᱥᱤᱢ ᱵᱩᱥᱟᱹᱜ ᱩᱱᱤ ᱡᱟᱦᱟᱸᱭ ᱚᱡᱷᱟ ᱥᱮ ᱰᱟᱹᱦᱤ ᱰᱷᱟᱠᱟ ᱵᱟᱵᱟ ᱮᱴᱠᱚ ᱦᱟᱥᱟ ᱛᱮ ᱠᱷᱚᱲᱮ ᱵᱮᱱᱟᱣᱟ᱾ ᱮᱴᱠᱚ ᱦᱟᱥᱟ ᱢᱟᱱᱮ ᱦᱟᱥᱟ ᱜᱮ ᱡᱟᱦᱟᱸ ᱪᱩᱞᱦᱟᱹ ᱨᱮ ᱨᱚᱸᱜᱚ ᱟᱠᱟᱱᱟ, ᱚᱱᱟ ᱮᱴᱠᱚ ᱦᱟᱥᱟ ᱛᱮ ᱠᱷᱚᱲ ᱵᱮᱱᱟᱣ ᱠᱟᱛᱮ ᱟᱫᱣᱟ ᱪᱟᱣᱞᱮ ᱪᱩᱨᱩᱡ ᱠᱟᱛᱮ ᱫᱷᱩᱲᱤ ᱥᱤᱸᱫᱩᱨ ᱴᱤᱰᱟᱹᱜ ᱠᱟᱛᱮ ᱡᱚᱢᱨᱟᱡᱽ ᱧᱩᱛᱩᱢ ᱛᱮ ᱩᱱᱤ ᱥᱤᱢᱮ ᱟᱹᱛᱤᱧᱮᱭᱟ᱾ ᱚᱠᱟᱨᱮ ᱟᱹᱛᱤᱧᱮᱭᱟᱭ? ᱡᱟᱦᱟᱸ ᱨᱮ ᱟᱭᱳ ᱵᱟᱵᱟ ᱜᱩᱡᱩᱜ ᱢᱟᱲᱟᱝ ᱠᱤᱱ ᱜᱤᱛᱤᱡ ᱞᱮᱱᱟ, ᱚᱱᱟ ᱚᱲᱟᱜ ᱨᱮ᱾ ᱚᱸᱰᱮ ᱠᱷᱚᱱᱟᱜ ᱟᱹᱭᱩᱨ ᱩᱰᱩᱠ ᱠᱮᱫᱮᱭᱟ ᱪᱷᱟᱴᱠᱟ ᱫᱩᱣᱟᱹᱨ᱾ ᱪᱷᱟᱴᱠᱟ ᱫᱩᱣᱟᱹᱨ ᱨᱮ ᱚᱱᱠᱟᱜᱮ ᱮᱴᱠᱚ ᱦᱟᱥᱟ ᱛᱮ ᱠᱷᱚᱲ ᱵᱮᱱᱟᱣ ᱠᱟᱛᱮ ᱟᱫᱣᱟ ᱪᱟᱣᱞᱮ ᱪᱩᱨᱩᱡ ᱠᱟᱛᱮ ᱫᱷᱩᱲᱤ ᱥᱤᱸᱫᱩᱨ ᱴᱤᱰᱟᱹᱜ ᱠᱟᱛᱮ ᱟᱨ ᱩᱱᱤ ᱥᱤᱢ ᱟᱹᱛᱤᱧᱮᱭᱟ᱾ ᱚᱸᱰᱮ ᱠᱷᱚᱱᱟᱜ ᱟᱹᱭᱩᱨ ᱤᱫᱤᱭᱟ ᱠᱩᱞᱦᱤ ᱢᱩᱪᱟᱹᱫ ᱫᱚᱵᱟᱴᱤ᱾ ᱠᱩᱞᱦᱤ ᱢᱩᱪᱟᱹᱫ ᱫᱚᱵᱟᱴᱤ ᱨᱮ ᱚᱱᱠᱟᱜᱮ ᱮᱴᱠᱚ ᱦᱟᱥᱟ ᱛᱮ ᱠᱷᱚᱲ ᱵᱮᱱᱟᱣ ᱠᱟᱛᱮ ᱟᱫᱣᱟ ᱪᱟᱣᱞᱮ ᱪᱩᱨᱩᱡ ᱠᱟᱛᱮ ᱫᱷᱩᱲᱤ ᱥᱤᱸᱫᱩᱨ ᱴᱤᱰᱟᱹᱜ ᱠᱟᱛᱮ ᱩᱱᱤ ᱥᱤᱢ ᱟᱹᱛᱤᱧᱮᱭᱟ᱾ ᱟᱨᱮ ᱵᱟᱠᱷᱮᱲᱟ ᱡᱮ, ᱢᱟ ᱡᱟᱦᱟᱸ ᱜᱮᱯᱮ ᱦᱮᱡ ᱞᱮᱱ ᱯᱮ, ᱥᱮᱱ ᱞᱮᱱ ᱯᱮ, ᱛᱮᱦᱮᱧ ᱫᱚᱞᱮ ᱮᱢᱟᱫ ᱯᱮᱭᱟᱞᱮ, ᱟᱫᱚ ᱱᱚᱰᱮ ᱠᱷᱚᱱ ᱫᱚ ᱩᱰᱩᱠ ᱵᱤᱫᱟᱹᱭ ᱵᱟᱨ ᱠᱚᱜ ᱯᱮ, ᱟᱫᱚ ᱟᱞᱚᱯᱮ ᱠᱚᱭᱚᱜᱟ᱾ ᱛᱟᱨ ᱢᱟᱱᱮ ᱡᱟᱦᱟᱸ ᱚᱲᱟᱜ ᱨᱮ ᱦᱚᱲᱮ ᱜᱚᱡ ᱞᱮᱱᱟ, ᱩᱱᱠᱩ ᱡᱟᱦᱟᱸᱭ ᱡᱚᱢᱨᱟᱡᱽ ᱨᱮᱱ ᱡᱚᱢᱫᱩᱛ ᱠᱚ ᱥᱮᱴᱮᱨ ᱞᱮᱱᱟ, ᱟᱫᱚ ᱩᱱᱠᱩ ᱫᱚᱠᱚ ᱵᱤᱫᱟᱹᱭᱮᱱᱟ᱾ ᱛᱚᱵᱮ ᱠᱷᱟᱱ ᱚᱱᱟ ᱩᱢᱩᱞ ᱚᱸᱰᱮ ᱵᱚᱱ ᱟᱫᱮᱨ ᱫᱟᱲᱮᱭᱟᱜᱼᱟ᱾ ᱛᱚᱵᱮ ᱠᱷᱟᱱ ᱜᱚᱡ ᱥᱤᱢ ᱵᱤᱞᱤ ᱠᱟᱹᱢᱤ ᱦᱩᱭᱱᱟ, ᱱᱚᱛᱮ ᱫᱟᱠᱟ ᱩᱛᱩ ᱤᱥᱤᱱ ᱮᱱᱟ, ᱫᱟᱠᱟ ᱩᱛᱩ ᱤᱥᱤᱱ ᱞᱮᱱᱠᱷᱟᱱ ᱟᱫᱚ ᱩᱢᱩᱞ ᱠᱚ ᱟᱫᱮᱨᱟ᱾ ᱩᱢᱩᱞ ᱟᱫᱮᱨ ᱢᱟᱱᱮ ᱪᱮᱫ? ᱚᱸᱰᱮ ᱡᱟᱦᱟᱸ ᱢᱟᱹᱱᱢᱤᱭᱟᱜ ᱟᱛᱢᱟ, ᱦᱟᱥᱟ ᱦᱚᱲᱢᱚ ᱢᱟ ᱦᱟᱥᱟ ᱨᱮ ᱢᱚᱦᱚᱨ ᱢᱮᱴᱟᱣᱮᱱ, ᱵᱟᱠᱷᱟᱱ ᱥᱟᱨᱟ ᱥᱮᱸᱜᱮᱞ ᱨᱮ ᱛᱚᱨᱚᱡ ᱮᱱ, ᱢᱮᱱᱠᱷᱟᱱ ᱦᱚᱭ ᱡᱤᱣᱤ ᱛᱮᱫ ᱫᱚ ᱚᱠᱟᱨᱮ ᱛᱟᱦᱮᱱᱟ? ᱡᱟᱝ ᱵᱟᱦᱟ ᱵᱟᱢ ᱵᱚᱦᱮᱞ ᱞᱮᱠᱷᱟᱱ ᱪᱟᱸᱫᱚ ᱴᱷᱮᱱ ᱢᱟ ᱵᱟᱭ ᱥᱮᱴᱮᱨ ᱫᱟᱲᱮᱭᱟᱜ ᱠᱟᱱ, ᱵᱟᱢ ᱵᱷᱟᱸᱰᱟᱱ ᱞᱮᱠᱷᱟᱱ ᱵᱷᱤᱛᱟᱹᱨ ᱚᱲᱟᱜ ᱢᱟ ᱵᱟᱭ ᱵᱚᱞᱚ ᱫᱟᱲᱮᱭᱟᱜ ᱠᱟᱱ᱾ ᱛᱟᱦᱞᱮ ᱚᱱᱮ ᱡᱮ ᱟᱹᱣᱦᱟᱹ ᱥᱟᱹᱣᱦᱟᱹ ᱛᱟᱦᱮᱱ ᱫᱚᱭ, ᱠᱩᱰᱟᱹᱢ ᱥᱟᱛᱮ ᱛᱟᱦᱮᱱ ᱫᱚᱭ, ᱚᱸᱰᱮ ᱡᱮᱢᱚᱱ ᱪᱮᱫ ᱦᱚᱸ ᱢᱟᱹᱱᱢᱤᱭᱟᱜ ᱮᱴᱠᱮᱴᱚᱬᱮ ᱟᱞᱚ ᱦᱩᱭᱩᱜ ᱢᱟ, ᱢᱟᱹᱱᱢᱤ ᱟᱞᱚ ᱠᱚ ᱵᱚᱛᱚᱨᱚᱜ ᱢᱟ, ᱪᱟᱢᱟᱞ ᱪᱩᱢᱩᱞ ᱟᱞᱚ ᱠᱚ ᱵᱩᱡᱷᱟᱹᱣ ᱢᱟ, ᱦᱚᱭ ᱦᱤᱸᱥᱤᱫ ᱟᱞᱚ ᱞᱟᱜᱟᱜ ᱢᱟ, ᱚᱱᱟ ᱛᱮᱜᱮ ᱩᱢᱩᱞ ᱠᱚ ᱠᱷᱟᱹᱲᱟ᱾ ᱢᱟᱱᱮ ᱱᱟᱥᱮ ᱨᱮᱦᱚᱸ ᱚᱱᱟ ᱚᱣᱟᱭ ᱥᱟᱛᱮ ᱚᱣᱟᱭ ᱠᱩᱰᱟᱹᱢ ᱴᱷᱟᱶ ᱮ ᱧᱟᱢ ᱢᱟ, ᱱᱟᱥᱮ ᱨᱮᱦᱚᱸ ᱢᱟᱹᱱᱢᱤᱭᱟᱜ ᱚᱲᱟᱜ ᱫᱩᱣᱟᱹᱨ ᱨᱮᱱᱟᱜ ᱥᱩᱨ ᱥᱩᱯᱩᱨ ᱨᱮ ᱛᱟᱦᱮᱸ ᱫᱟᱲᱮᱭᱟᱜ ᱢᱟ, ᱚᱱᱟ ᱫᱚᱠᱚ ᱞᱟᱹᱭᱟ ᱩᱢᱩᱞ ᱟᱫᱮᱨ᱾ ᱟᱫᱚ ᱩᱢᱩᱞ ᱟᱫᱮᱨ ᱫᱚ ᱚᱠᱟ ᱞᱮᱠᱟ? ᱦᱟᱴᱟᱜ ᱨᱮ ᱵᱟᱨᱭᱟ ᱯᱟᱛᱲᱟ ᱨᱮ ᱫᱟᱠᱟ, ᱵᱟᱨᱭᱟ ᱯᱷᱩᱲᱩᱜ ᱨᱮ ᱩᱛᱩ, ᱵᱟᱨᱭᱟ ᱯᱷᱩᱲᱩᱜ ᱨᱮ ᱵᱮᱨᱮᱞ ᱫᱟᱜ, ᱜᱟᱹᱭ ᱠᱮᱨᱟ ᱜᱩᱨᱤᱡ, ᱡᱷᱟᱹᱨᱤ ᱞᱚᱴᱟ ᱫᱟᱜ, ᱥᱟᱛᱮ ᱥᱟᱹᱲᱤᱢ, ᱵᱩᱫᱤ ᱥᱮᱸᱜᱮᱞ, ᱠᱟᱹᱴᱤᱡ ᱠᱟᱹᱴᱤᱡ ᱥᱮᱱᱮᱨ ᱡᱟᱹᱞᱤᱢ, ᱱᱚᱣᱟ ᱠᱚᱠᱚ ᱥᱟᱹᱛ ᱛᱮ ᱪᱟᱞᱟᱜ ᱟᱠᱚ ᱠᱩᱞᱦᱤ ᱢᱩᱪᱟᱹᱫ ᱫᱚᱵᱟᱴᱤ᱾ ᱠᱩᱞᱦᱤ ᱢᱩᱪᱟᱹᱫ ᱫᱚᱵᱟᱴᱤ ᱨᱮ ᱦᱩᱰᱤᱧ ᱥᱟᱺᱦᱤᱡ ᱠᱩᱵᱟᱹ ᱚᱲᱟᱜ ᱠᱚ ᱵᱮᱱᱟᱣᱟ᱾ ᱠᱩᱵᱟᱹ ᱚᱲᱟᱜ ᱵᱮᱱᱟᱣ ᱠᱟᱛᱮ ᱚᱸᱰᱮ ᱡᱟᱦᱟᱸ ᱵᱟᱨ ᱯᱟᱛᱲᱟ ᱫᱟᱠᱟ, ᱚᱱᱟ ᱢᱤᱫ ᱯᱟᱛᱲᱟ ᱫᱟᱠᱟ ᱠᱚ ᱟᱬᱜᱚᱭᱟ, ᱠᱩᱵᱟᱹ ᱚᱲᱟᱜ ᱵᱷᱤᱛᱨᱤ ᱨᱮ ᱜᱩᱨᱤᱡ ᱯᱷᱟᱨᱪᱟ ᱠᱟᱛᱮ ᱠᱚ ᱫᱚᱦᱚᱭᱟ᱾ ᱵᱟᱨ ᱯᱷᱩᱲᱩᱜ ᱩᱛᱩ ᱢᱚᱫᱽᱫᱷᱮ ᱨᱮ ᱢᱤᱫ ᱯᱷᱩᱲᱩᱜ ᱩᱛᱩ ᱚᱸᱰᱮ ᱠᱚ ᱫᱚᱦᱚᱭᱟ᱾ ᱵᱟᱨ ᱯᱷᱩᱲᱩᱜ ᱵᱮᱨᱮᱞ ᱫᱟᱜ ᱢᱚᱫᱽᱫᱷᱮ ᱨᱮ ᱢᱤᱫ ᱯᱷᱩᱲᱩᱜ ᱵᱮᱨᱮᱞ ᱫᱟᱜ ᱚᱸᱰᱮ ᱠᱚ ᱫᱚᱦᱚᱭᱟ᱾ ᱟᱫᱚ ᱚᱱᱟ ᱠᱚ ᱵᱚᱸᱜᱟᱭᱟ᱾ ᱡᱚᱠᱷᱚᱱ ᱠᱚ ᱵᱚᱸᱜᱟᱭᱟ, ᱟᱛᱳ ᱦᱚᱲ ᱠᱚ ᱵᱟᱠᱷᱮᱲᱟ, "ᱫᱮ ᱜᱚᱸᱥᱟᱭ, ᱜᱚᱡ ᱟᱠᱟᱱ, ᱜᱩᱨ ᱟᱠᱟᱱ, ᱫᱟᱜ ᱟᱠᱟᱱ, ᱫᱚᱲᱚᱢ ᱟᱠᱟᱱ, ᱵᱚᱸᱜᱟ ᱟᱠᱟᱱ, ᱵᱩᱨᱩ ᱟᱠᱟᱱ, ᱛᱮᱦᱮᱧ ᱫᱚ ᱠᱩᱞᱦᱤ ᱢᱩᱪᱟᱹᱫ ᱫᱚᱵᱟᱴᱤ ᱨᱮ ᱩᱢᱩᱞ ᱟᱫᱮᱨ ᱧᱩᱛᱩᱢ ᱛᱮ ᱥᱮᱭᱟ ᱫᱟᱠᱟ ᱥᱮᱭᱟ ᱢᱟᱹᱰᱤ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱮᱭᱟᱢ, ᱛᱚᱞᱟ ᱠᱮᱭᱟᱢ ᱜᱚᱸᱥᱟᱭ, ᱱᱟᱭ ᱵᱟᱲᱮ ᱱᱟᱯᱟᱭ ᱢᱮ ᱜᱚᱸᱥᱟᱭ᱾ ᱚᱣᱟᱭ ᱥᱟᱛᱮ ᱚᱣᱟᱭ ᱠᱩᱰᱟᱹᱢ ᱛᱟᱦᱮᱱᱟ, ᱴᱟᱴᱠᱟ ᱟᱞᱚ, ᱵᱷᱩᱞᱠᱤ ᱟᱞᱚ, ᱵᱚᱨ ᱟᱞᱚ, ᱵᱚᱛᱚᱨ ᱟᱞᱚ, ᱪᱟᱢᱟᱞ ᱟᱞᱚ, ᱪᱚᱢᱚᱞ ᱟᱞᱚ ᱜᱚᱸᱥᱟᱭ, ᱱᱟᱭ ᱵᱟᱲᱮ ᱱᱟᱯᱟᱭ ᱢᱮ ᱜᱚᱸᱥᱟᱭ᱾" ᱢᱟᱱᱮ ᱟᱢ ᱫᱚ ᱩᱫᱽᱢᱟᱹ ᱫᱚ ᱟᱞᱚᱢ ᱛᱟᱦᱮᱱᱟ, ᱟᱞᱮᱭᱟᱜ ᱱᱚᱣᱟ ᱠᱩᱰᱟᱹᱢ ᱥᱟᱛᱮ ᱠᱚᱨᱮ ᱜᱮ ᱛᱟᱦᱮᱱ ᱢᱮ, ᱡᱟᱯᱟᱜ ᱡᱮᱨᱮᱫ ᱛᱟᱦᱮᱱ ᱢᱮ, ᱛᱚᱵᱮ ᱠᱷᱟᱱ ᱟᱞᱚᱢ ᱵᱚᱛᱚᱨ ᱦᱚᱪᱚ ᱠᱚᱣᱟ ᱜᱤᱫᱟᱹᱨ ᱯᱤᱫᱟᱹᱨ᱾ ᱚᱱᱟ ᱞᱟᱹᱜᱤᱫ ᱛᱮᱜᱮ ᱩᱢᱩᱞ ᱠᱷᱟᱹᱲ᱾ ᱱᱤᱝᱠᱟᱹ ᱵᱟᱠᱷᱮᱲ ᱠᱟᱛᱮ ᱠᱚ ᱫᱟᱜ ᱠᱚ ᱟᱹᱪᱩᱨᱟᱜᱼᱟ, ᱥᱟᱱᱟᱢ ᱦᱚᱲ ᱠᱚ ᱜᱚᱰᱟᱜᱼᱟ᱾ ᱟᱫᱚ ᱥᱟᱨᱮᱡ ᱮᱱ ᱢᱤᱫ ᱯᱟᱛᱲᱟ ᱫᱟᱠᱟ, ᱢᱤᱫ ᱯᱷᱩᱲᱩᱜ ᱩᱛᱩ, ᱢᱤᱫ ᱯᱷᱩᱲᱩᱜ ᱵᱮᱨᱮᱞ ᱫᱟᱜ ᱫᱚ ᱦᱟᱴᱟᱜ ᱨᱮᱜᱮ ᱛᱟᱦᱮᱸᱭᱮᱱᱟ᱾ ᱩᱱᱤ ᱡᱟᱦᱟᱸᱭ ᱡᱷᱮᱸᱴ ᱵᱮᱴᱟ ᱡᱟᱦᱟᱸᱭ ᱵᱚᱸᱜᱟ ᱠᱮᱫ ᱫᱚ ᱫᱟᱠᱟ, ᱞᱮᱸᱜᱟ ᱛᱤ ᱛᱮ ᱦᱟᱴᱟᱜ ᱮ ᱦᱮᱨᱢᱮᱫ ᱠᱮᱫᱟ, ᱡᱚᱡᱚ ᱠᱷᱟᱹᱛᱤᱨ ᱞᱚᱴᱟ ᱫᱟᱜ ᱛᱮᱧ ᱠᱮᱫᱟ, ᱟᱫᱚᱭ ᱨᱩᱣᱟᱹᱲ ᱦᱤᱡᱩᱜᱼᱟ᱾ ᱠᱩᱞᱦᱤ ᱢᱩᱪᱟᱹᱫ ᱫᱚ ᱵᱟᱹᱴᱤ ᱠᱷᱚᱱ ᱚᱲᱟᱜ ᱨᱩᱣᱟᱹᱲ ᱦᱤᱡᱩᱜᱼᱟ᱾ ᱟᱛᱳ ᱢᱚᱬᱮ ᱦᱚᱲ ᱪᱮᱫ ᱠᱚ ᱪᱤᱠᱟᱹᱭᱟ? ᱚᱱᱟ ᱵᱩᱰᱷᱤ ᱠᱩᱢᱵᱟᱹ ᱠᱚ ᱟᱛᱟᱨᱟᱜᱼᱟ᱾ ᱟᱫᱚ ᱚᱸᱰᱮ ᱟᱹᱰᱤ ᱦᱚᱲ ᱠᱚ ᱠᱩᱠᱞᱤ ᱜᱮᱭᱟ ᱡᱮ ᱵᱟᱵᱟ ᱦᱚᱲᱮ ᱜᱚᱡ ᱟᱠᱟᱱ ᱠᱷᱟᱱ ᱦᱟᱲᱟᱢ ᱠᱩᱢᱵᱟᱹ ᱟᱨ ᱟᱭᱳ ᱦᱚᱲᱮ ᱜᱚᱡ ᱟᱠᱟᱱ ᱠᱷᱟᱱ ᱵᱩᱰᱷᱤ ᱠᱩᱢᱵᱟᱹ, ᱚᱱᱠᱟ ᱫᱚ ᱵᱟᱝᱟ, ᱡᱚᱛᱚ ᱜᱮ ᱚᱸᱰᱮ ᱫᱚ ᱵᱩᱰᱷᱤ ᱠᱩᱢᱵᱟᱹ ᱠᱚ ᱢᱮᱱᱟ᱾ ᱪᱮᱫᱟᱜ ᱥᱮ ᱱᱚᱜᱼᱚᱭ ᱵᱮᱸᱜᱟᱲ ᱢᱟᱹᱨᱤᱪ ᱠᱚᱵᱚᱱ ᱪᱟᱥ ᱜᱮᱭᱟ, ᱵᱷᱮᱱᱰᱤ ᱠᱚᱵᱚᱱ ᱪᱟᱥ ᱜᱮᱭᱟ, ᱵᱷᱮᱱᱰᱤ ᱠᱚ ᱡᱟᱦᱟᱸ ᱡᱚᱢ ᱵᱟᱝ ᱜᱟᱱᱚᱜᱼᱟ, ᱞᱟᱹᱭ ᱠᱚ ᱦᱟᱲᱟᱢ ᱮᱱᱟ᱾ ᱦᱚᱛᱚᱫ ᱠᱚ ᱡᱟᱦᱟᱸ ᱡᱚᱢ ᱚᱵᱚᱥᱛᱷᱟ ᱠᱷᱚᱱ ᱠᱟᱹᱡ ᱵᱚᱭᱮᱥ ᱞᱮᱱᱠᱷᱟᱱ ᱞᱟᱹᱭ ᱠᱚ ᱦᱚᱛᱚᱫ ᱦᱟᱲᱟᱢ ᱮᱱᱟ, ᱵᱟᱠᱚ ᱞᱟᱹᱭᱟ ᱦᱚᱛᱚᱫ ᱵᱩᱰᱷᱤᱭᱮᱱᱟ᱾ ᱚᱱᱠᱟᱜᱮ ᱱᱚᱣᱟ ᱟᱵᱚᱣᱟᱜ ᱨᱚᱲ ᱢᱮᱱᱟᱜᱼᱟ, ᱚᱱᱟ ᱫᱚ ᱵᱩᱰᱷᱤ ᱠᱩᱢᱵᱟᱹ ᱜᱮᱠᱚ ᱞᱟᱹᱭᱟ, ᱢᱟᱱᱮ ᱚᱱᱟ ᱫᱚ ᱵᱚᱭᱮᱥ ᱟᱠᱟᱱᱟ ᱚᱱᱟ ᱚᱲᱟᱜ, ᱚᱱᱟ ᱫᱚ ᱟᱛᱟᱨ ᱫᱚᱦᱚ ᱠᱟᱜ ᱯᱮ᱾ ᱚᱱᱟᱛᱮ ᱚᱱᱟ ᱠᱩᱞᱦᱤ ᱢᱩᱪᱟᱹᱫ ᱨᱮ ᱵᱩᱰᱷᱤ ᱠᱩᱢᱵᱟᱹ ᱠᱚ ᱟᱛᱟᱨᱟ᱾ ᱵᱩᱰᱷᱤ ᱠᱩᱢᱵᱟᱹ ᱟᱛᱟᱨ ᱠᱟᱛᱮ ᱡᱚᱛᱚ ᱦᱚᱲ ᱠᱚ ᱦᱤᱡᱩᱜᱼᱟ᱾ ᱩᱱᱤ ᱡᱟᱦᱟᱸᱭ ᱰᱟᱹᱦᱤ ᱰᱷᱟᱠᱟ ᱵᱟᱵᱟ, ᱡᱟᱦᱟᱸᱭ ᱚᱡᱷᱟ, ᱩᱱᱤ ᱫᱚᱭ ᱛᱟᱭᱚᱢᱚᱜᱼᱟ᱾ ᱛᱟᱭᱚᱢ ᱠᱟᱛᱮ ᱪᱮᱫ ᱮ ᱪᱤᱠᱟᱹᱭᱟ? ᱦᱟᱹᱱᱤ ᱥᱤᱢ ᱵᱩᱥᱟᱹᱜᱟ ᱪᱚᱴ ᱠᱟᱴᱟ ᱯᱷᱩᱱᱴᱟᱹ ᱯᱷᱟᱹᱠᱲᱟᱹ ᱡᱟᱦᱟᱸᱭ ᱛᱚᱞ ᱟᱠᱟᱫᱟ, ᱚᱱᱟ ᱞᱮᱸᱜᱟ ᱛᱤ ᱛᱮ ᱜᱚᱦᱚᱲ ᱟᱹᱜᱩᱭᱟ᱾ ᱦᱮᱡ ᱮᱱᱟ ᱠᱚ, ᱡᱟᱦᱟᱸ ᱚᱲᱟᱜ ᱨᱮ ᱵᱟᱵᱟᱭ ᱜᱤᱛᱤᱡ ᱞᱮᱱᱟ ᱜᱚᱡ ᱥᱚᱢᱚᱭ, ᱚᱱᱟ ᱚᱲᱟᱜ ᱠᱚ ᱵᱚᱞᱚᱱᱟ᱾ ᱵᱚᱞᱚᱱ ᱥᱚᱢᱚᱭ ᱥᱟᱨᱡᱚᱢ ᱥᱟᱠᱟᱢ ᱨᱮᱱᱟᱜ ᱵᱷᱟᱲᱫᱩᱡ ᱯᱷᱩᱲᱩᱜ ᱨᱮ ᱛᱚᱨᱚᱡ ᱫᱟᱜ ᱠᱚ ᱞᱮᱣᱦᱟ ᱠᱟᱜᱼᱟ᱾ ᱩᱱᱤ ᱡᱟᱦᱟᱸᱭ ᱦᱟᱴᱟᱜ ᱦᱮᱨᱢᱮᱫ ᱟᱠᱟᱫᱟ ᱡᱷᱮᱸᱴ ᱵᱮᱴᱟ, ᱞᱮᱸᱜᱟ ᱤᱰᱤ ᱡᱚᱵᱮ ᱠᱟᱛᱮ ᱚᱱᱟ ᱚᱲᱟᱜ ᱵᱚᱞᱚᱱᱟ᱾ ᱚᱲᱟᱜ ᱵᱚᱞᱚ ᱠᱟᱛᱮ ᱚᱱᱟ ᱦᱟᱴᱟᱜ ᱫᱚᱠᱚ ᱟᱠᱟ ᱠᱟᱜᱼᱟ ᱟᱨ ᱥᱚᱛᱮᱛ ᱠᱚ ᱧᱮᱞᱟ ᱡᱮ ᱵᱟᱵᱟ ᱟᱛᱢᱟ ᱦᱮᱡ ᱞᱮᱱᱟ ᱥᱮ ᱵᱟᱝᱟ᱾ ᱛᱚᱵᱮ ᱤᱧᱟᱹᱜ ᱜᱮᱭᱟᱱ ᱛᱮ ᱵᱤᱵᱮᱠ ᱛᱤᱧ ᱧᱮᱞ ᱟᱠᱟᱫᱟ, ᱡᱟᱦᱟᱸ ᱚᱲᱟᱜ ᱨᱮ ᱱᱚᱣᱟ ᱫᱟᱠᱟ ᱠᱚ ᱟᱠᱟ ᱞᱮᱫᱟ, ᱚᱱᱟ ᱚᱲᱟᱜ ᱚᱠᱚᱭ ᱦᱚᱸ ᱵᱟᱠᱚ ᱵᱚᱞᱚ ᱟᱠᱟᱱᱟ ᱟᱨ ᱵᱟᱠᱚ ᱪᱟᱹᱵᱤ ᱟᱠᱟᱫᱟ᱾ ᱛᱚ ᱢᱮᱱᱠᱷᱟᱱ ᱥᱮᱛᱟᱜ ᱵᱮᱲᱟ ᱧᱮᱞ ᱟᱠᱟᱱᱟ, ᱚᱱᱟ ᱫᱟᱠᱟ ᱵᱟᱨᱭᱟ ᱥᱟᱠᱲᱤ ᱩᱛᱩ ᱯᱷᱩᱲᱩᱜ ᱨᱮ ᱡᱚᱵᱮ ᱟᱠᱟᱱᱟ᱾ ᱱᱚᱣᱟ ᱫᱚ ᱤᱧᱟᱹᱜ ᱢᱮᱫ ᱛᱮᱱᱟᱜ ᱧᱮᱞ ᱟᱨ ᱤᱧᱟᱹᱜ ᱯᱟᱹᱛᱭᱟᱹᱣ᱾ ᱟᱫᱚ ᱩᱱᱤ ᱡᱟᱦᱟᱸᱭ ᱰᱟᱹᱦᱤ ᱰᱷᱟᱠᱟ ᱵᱟᱵᱟ ᱩᱱᱤ ᱛᱟᱭᱚᱢ ᱟᱠᱟᱱ ᱫᱚᱭ, ᱩᱱᱤ ᱡᱟᱦᱟᱸ ᱨᱟᱫᱟ ᱨᱮᱫᱚ ᱜᱚᱦᱚᱲ ᱠᱮᱫ ᱫᱚ ᱪᱚᱴ ᱠᱟᱴᱟ ᱴᱷᱩᱱᱴᱟᱹ ᱯᱟᱹᱠᱲᱟᱹ, ᱩᱱᱤ ᱫᱚ ᱞᱮᱸᱜᱟ ᱛᱮ ᱥᱟᱹᱲᱤᱢ ᱠᱟᱛᱮ ᱪᱟᱯᱟᱫ ᱯᱟᱨᱚᱢ ᱜᱚᱫ ᱠᱟᱜᱼᱟ᱾ ᱟᱨ ᱡᱮ ᱢᱮᱱᱟ, "ᱦᱟᱱᱮ ᱛᱟᱢ ᱱᱚᱣᱟ ᱞᱟᱹᱜᱤᱫ ᱮᱢ ᱩᱭᱩᱝ ᱴᱩᱰᱩᱜᱚᱜ ᱠᱟᱱᱟ᱾" ᱱᱚᱣᱟ ᱫᱚᱠᱚ ᱢᱮᱛᱟᱜ ᱠᱟᱱᱟ ᱩᱢᱩᱞ ᱠᱷᱟᱹᱲ᱾ ᱛᱟᱨ ᱢᱟᱱᱮ ᱩᱱᱤ ᱡᱟᱦᱟᱸᱭ ᱵᱟᱵᱟ ᱥᱮ ᱟᱭᱳ, ᱡᱟᱦᱟᱸᱭ ᱵᱮᱦᱤᱞᱞᱟᱹᱭᱮᱱ ᱫᱚᱭ, ᱟᱭᱟᱜ ᱦᱚᱲᱢᱚ ᱨᱚᱸᱜᱚᱭᱮᱱᱟ, ᱚᱠᱟᱨᱮ ᱛᱟᱦᱮᱱᱟᱭ? ᱵᱮᱦᱤᱞᱞᱟᱹᱭᱮᱱ ᱫᱚᱭ, ᱩᱱᱤ ᱡᱩᱫᱤ ᱟᱹᱣᱲᱟᱹ ᱥᱚᱦᱚᱭ ᱛᱟᱦᱮᱱᱟ, ᱛᱟᱦᱞᱮ ᱚᱱᱟ ᱫᱚ ᱢᱟᱹᱱᱢᱤᱭᱟᱜ ᱠᱷᱚᱛᱤ ᱦᱩᱭᱩᱜᱼᱟ᱾ ᱠᱟᱨᱚᱱ ᱩᱱᱤ ᱫᱚ ᱢᱤᱫᱴᱟᱝ ᱟᱛᱢᱟ ᱠᱟᱱᱟᱭ ᱛᱚ, ᱵᱷᱩᱛ ᱠᱟᱱᱟᱭ, ᱵᱷᱩᱛ ᱮᱱᱟᱭ, ᱜᱤᱫᱽᱨᱟᱹ ᱠᱚᱭ ᱵᱚᱛᱚᱨ ᱦᱚᱪᱚ ᱠᱚᱣᱟ᱾ ᱚᱱᱟᱛᱮ ᱚᱱᱟ ᱟᱛᱢᱟ ᱥᱟᱱᱛᱤ ᱞᱟᱹᱜᱤᱫ ᱚᱱᱟ ᱫᱚ ᱩᱢᱩᱞ ᱠᱚ ᱠᱷᱟᱹᱲᱟ, ᱢᱟᱱᱮ ᱠᱤᱪᱷᱩᱴᱟ ᱱᱚᱨᱚᱢ ᱨᱮ ᱛᱟᱦᱮᱸ ᱦᱟᱛᱟᱲᱚᱜᱼᱟ᱾ ᱩᱢᱩᱞ ᱠᱷᱟᱹᱲ ᱦᱩᱭᱱᱟ, ᱟᱫᱚ ᱵᱟᱜ ᱱᱚᱣᱟ ᱫᱟᱠᱟ ᱠᱚ ᱡᱚᱢ ᱦᱚᱪᱚ ᱠᱚᱣᱟ᱾ ᱠᱟᱨᱟᱢ ᱥᱟᱠᱟᱢ ᱨᱮ, ᱛᱟᱨᱟ ᱯᱟᱛᱲᱟ ᱨᱮ, ᱥᱟᱛᱮ ᱞᱟᱛᱟᱨ ᱨᱮᱠᱚ ᱫᱩᱲᱩᱵ ᱦᱚᱪᱚ ᱠᱚᱣᱟ᱾ ᱡᱚᱡᱚᱢ ᱛᱤ ᱛᱮ, ᱞᱮᱸᱜᱟ ᱛᱤ ᱛᱮ ᱵᱟᱜ ᱱᱚᱣᱟ ᱫᱟᱠᱟ ᱠᱚ ᱡᱚᱢ ᱦᱚᱪᱚ ᱠᱚᱣᱟ ᱦᱚᱯᱚᱱ ᱠᱤᱢᱤᱱ᱾ ᱤᱱᱟᱹ ᱛᱟᱭᱚᱢ ᱟᱫᱚ ᱟᱠᱚᱣᱟᱜ ᱡᱚᱢ ᱧᱩ ᱜᱟᱱᱚᱜ ᱛᱟᱠᱚᱣᱟ᱾ ᱜᱚᱡ ᱜᱩᱨ ᱨᱮᱱᱟᱜ ᱫᱚ ᱱᱮ ᱱᱤᱭᱟᱹ ᱠᱚ ᱠᱟᱹᱢᱤ, ᱢᱚᱲᱟ ᱫᱚᱦᱚᱱ, ᱜᱚᱡ ᱥᱤᱢ ᱜᱤᱰᱤ, ᱩᱢᱩᱞ ᱠᱷᱟᱹᱲ ᱟᱨ ᱢᱟᱜ ᱨᱚ ᱫᱟᱠᱟ ᱡᱚᱢ᱾ ᱱᱮ ᱱᱤᱭᱟᱹ ᱠᱚ ᱠᱟᱹᱢᱤ ᱞᱮᱠᱷᱟᱱ ᱜᱚᱡ ᱜᱩᱨ ᱨᱮᱱᱟᱜ ᱠᱟᱹᱢᱤ ᱪᱷᱤᱰᱟᱹᱜᱼᱟ᱾ ᱟᱫᱚ ᱩᱱ ᱥᱚᱢᱚᱭ ᱩᱱᱠᱩ ᱡᱟᱦᱟᱸᱭ ᱠᱚ ᱜᱚᱡ ᱜᱩᱨᱮᱱ ᱫᱚ, ᱩᱱᱠᱩᱣᱟᱜ ᱡᱤᱣᱤ ᱨᱟᱲᱮᱡ ᱞᱟᱹᱜᱤᱫ ᱛᱮ ᱦᱟᱯᱲᱟᱢ ᱠᱚ ᱱᱩᱱᱟᱹᱜ ᱪᱮᱦᱨᱟ ᱠᱚ ᱨᱚᱲ ᱦᱚᱴᱚ ᱠᱟᱫᱟ, ᱡᱟᱦᱟᱸ ᱨᱚᱲ ᱛᱮᱫᱚ ᱥᱟᱹᱨᱤ ᱥᱟᱹᱨᱤ ᱜᱮ ᱡᱤᱣᱤ ᱨᱟᱲᱮᱡᱚᱜᱼᱟ᱾ ᱢᱚᱬᱮ ᱦᱚᱲ ᱠᱚ ᱢᱮᱱᱟ, "ᱦᱳᱭ ᱵᱟᱵᱟ, ᱛᱮᱦᱮᱧ ᱟᱢᱨᱮᱱ ᱵᱟᱵᱟ ᱢᱟ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱣ ᱮᱱᱟ, ᱟᱭᱟᱜ ᱨᱮᱸᱜᱮᱡ ᱨᱟᱵᱟᱝ ᱫᱚᱭ ᱤᱫᱤ ᱠᱮᱫ ᱛᱟᱭᱟ, ᱢᱮᱱᱠᱷᱟᱱ ᱟᱯᱮ ᱫᱚᱯᱮ ᱴᱩᱣᱟᱹᱨ ᱮᱱᱟ᱾ ᱪᱮᱫ ᱞᱮᱠᱟ ᱟᱢ ᱟᱭᱳ ᱥᱮ ᱟᱢ ᱵᱟᱵᱟ ᱥᱚᱱᱮᱨ ᱢᱟᱨᱟᱝ ᱥᱚᱝᱥᱟᱨ ᱠᱤᱱ ᱫᱚᱦᱚ ᱞᱮᱫᱟ, ᱚᱱᱟᱛᱮ ᱟᱯᱮ ᱯᱮ ᱢᱟᱱᱩᱥ ᱢᱟᱱ ᱟᱠᱟᱱᱟ᱾ ᱛᱚ ᱟᱯᱮ ᱯᱮ ᱫᱩᱠᱮᱱ, ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸ ᱥᱮᱫ ᱜᱮᱢ ᱠᱚᱭᱚᱜ, ᱫᱷᱟᱹᱨᱛᱤ ᱢᱩᱪᱟᱹᱫ ᱜᱚᱫ ᱨᱮᱦᱚᱸ ᱟᱭᱳᱣᱟᱜ ᱫᱩᱠ ᱫᱚ, ᱵᱟᱵᱟᱣᱟᱜ ᱫᱩᱠ ᱫᱚ ᱵᱟᱢ ᱧᱟᱢᱟ᱾ ᱡᱟᱦᱟᱸ ᱛᱤᱱᱟᱹᱜ ᱡᱳᱨ ᱛᱮᱜᱮ ᱦᱚᱦᱚᱭ, ᱟᱭᱳ ᱵᱟᱵᱟ ᱫᱚ ᱵᱟᱹᱠᱤᱱ ᱜᱚᱝ ᱢᱮᱭᱟ᱾ ᱛᱚᱵᱮ ᱠᱷᱟᱱ ᱵᱟᱹᱵᱩ ᱪᱮᱫ ᱮᱢ ᱞᱟᱹᱭᱟ, ᱱᱚᱣᱟ ᱥᱤᱨᱡᱚᱱ ᱯᱩᱨᱤ ᱜᱮ ᱱᱚᱝᱠᱟᱱᱟ᱾ ᱪᱟᱦᱮ ᱫᱮᱥᱟᱯᱚᱛᱤ ᱨᱟᱡᱟᱭ ᱦᱩᱭᱩᱜ ᱟᱨ ᱵᱤᱨ ᱵᱩᱨᱩ ᱪᱮᱬᱮ ᱪᱩᱯᱲᱤ ᱠᱚ ᱦᱩᱭᱩᱜ, ᱢᱤᱫ ᱫᱤᱱ ᱢᱟ ᱢᱤᱫ ᱫᱤᱱ ᱥᱟᱱᱟᱢ ᱠᱚᱜᱮ ᱟᱠᱚᱨᱮᱱ ᱟᱭᱳ ᱵᱟᱵᱟ ᱫᱚᱠᱚ ᱟᱫ ᱠᱚᱜᱮᱭᱟ᱾ ᱚᱱᱟᱛᱮ ᱟᱯᱮᱭᱟᱜ ᱱᱚᱣᱟ ᱫᱩᱠ ᱫᱚ ᱫᱩᱠ ᱠᱟᱱ ᱨᱮᱦᱚᱸ ᱜᱮᱞᱵᱟᱨ ᱡᱟᱴᱟ ᱫᱷᱤᱨᱤ ᱛᱮ ᱛᱮᱱ ᱠᱟᱜ ᱯᱮ᱾ ᱢᱤᱫ ᱛᱤ ᱛᱮ ᱢᱮᱫ ᱫᱟᱜ ᱯᱮ ᱡᱚᱫᱟ ᱟᱨ ᱢᱤᱫ ᱛᱤ ᱫᱚ ᱠᱟᱢᱠᱟᱡᱽ ᱦᱚᱸ ᱧᱮᱞ ᱦᱩᱭᱩᱜ ᱛᱟᱯᱮᱭᱟ, ᱵᱟᱠᱷᱟᱱ ᱥᱚᱝᱥᱟᱨ ᱵᱟᱝ ᱪᱟᱞᱟᱜ ᱛᱟᱯᱮᱭᱟ᱾ ᱦᱮᱸ, ᱱᱤᱝᱠᱟᱹ ᱡᱤᱣᱤ ᱨᱮ ᱠᱚ ᱨᱚᱲᱟ ᱟᱨ ᱠᱚ ᱡᱤᱣᱮᱫᱟ᱾ ᱛᱟᱦᱞᱮ ᱱᱚᱣᱟ ᱫᱚᱵᱚᱱ ᱟᱸᱡᱚᱢ ᱠᱮᱫᱟ ᱜᱚᱡ ᱜᱩᱨ ᱨᱮᱱᱟᱜ ᱠᱟᱹᱢᱤ᱾ ᱤᱱᱟᱹ ᱛᱟᱭᱚᱢ ᱢᱤᱫᱴᱟᱝ ᱢᱮᱱᱟᱜᱼᱟ ᱛᱮᱞ ᱰᱟᱦᱟᱨ, ᱢᱤᱫᱴᱟᱝ ᱢᱮᱱᱟᱜᱼᱟ ᱡᱮᱞᱮᱧ ᱰᱟᱦᱟᱨ ᱟᱨ ᱢᱤᱫᱴᱟᱝ ᱢᱮᱱᱟᱜᱼᱟ ᱵᱷᱟᱸᱰᱟᱱ᱾ ᱛᱚᱵᱮ ᱠᱷᱟᱱ ᱛᱮᱞ ᱰᱟᱦᱟᱨ ᱫᱚᱧ ᱞᱟᱹᱭ ᱛᱟᱵᱚᱱᱟ, ᱚᱠᱟ ᱚᱠᱟ ᱟᱹᱛᱩ ᱫᱤᱥᱚᱢ ᱨᱮ ᱵᱷᱟᱸᱰᱟᱱ ᱠᱟᱹᱢᱤ ᱩᱥᱟᱹᱨᱟ ᱠᱚ ᱠᱟᱹᱢᱤᱭᱮᱫᱟ, ᱡᱮᱞᱮᱧ ᱰᱟᱦᱟᱨ ᱩᱥᱟᱹᱨᱟ ᱠᱚ ᱠᱟᱹᱢᱤᱭᱮᱫᱟ, ᱚᱸᱰᱮ ᱫᱚ ᱯᱟᱞᱮ ᱵᱟᱝ ᱛᱮᱞ ᱰᱟᱦᱟᱨ ᱦᱚᱸ ᱵᱟᱝ ᱪᱤᱠᱟᱹᱜᱼᱟ᱾ ᱪᱮᱫᱟᱜ ᱥᱮ ᱤᱧᱟᱹᱜ ᱟᱭ ᱩᱢᱟᱹᱱ ᱛᱮ ᱛᱮᱞ ᱰᱟᱦᱟᱨ ᱨᱮᱱᱟᱜ ᱠᱟᱹᱢᱤ ᱨᱮᱱᱟᱜ ᱵᱷᱟᱹᱨᱭᱟᱹ ᱛᱮᱫ ᱫᱚ ᱵᱟᱹᱧ ᱧᱮᱞ ᱧᱟᱢ ᱟᱠᱟᱫᱟ᱾ ᱡᱟᱦᱟᱸ ᱨᱮ ᱵᱷᱟᱸᱰᱟᱱ ᱫᱮᱨᱤᱜ ᱠᱟᱱᱟ, ᱚᱸᱰᱮ ᱛᱮᱞ ᱰᱟᱦᱟᱨ ᱞᱟᱹᱠᱛᱤᱜᱼᱟ᱾ ᱪᱮᱫᱟᱜ? ᱛᱮᱞ ᱰᱟᱦᱟᱨ ᱫᱚ ᱦᱩᱭᱩᱜ ᱠᱟᱱᱟ ᱵᱷᱟᱸᱰᱟᱱ ᱨᱮᱱᱟᱜ ᱱᱟᱥᱮ ᱛᱮᱫ᱾ ᱵᱷᱟᱸᱰᱟᱱ ᱨᱮᱱᱟᱜ ᱠᱤᱪᱷᱩ ᱚᱝᱥᱚ ᱦᱩᱭᱩᱜ ᱠᱟᱱᱟ ᱛᱮᱞ ᱰᱟᱦᱟᱨ᱾ ᱩᱱᱤ ᱡᱟᱦᱟᱸᱭ ᱢᱩᱨᱢᱩ ᱦᱚᱲ ᱡᱩᱫᱤ ᱜᱚᱡ ᱟᱠᱟᱱᱟᱭ, ᱢᱩᱨᱢᱩ ᱦᱚᱲ ᱢᱟᱠᱚ ᱪᱷᱩᱛ ᱮᱱ ᱜᱮ, ᱚᱱᱟ ᱟᱛᱳ ᱦᱚᱸ ᱪᱷᱩᱛᱩᱜᱼᱟ᱾ ᱪᱮᱫᱟᱜ ᱥᱮ ᱟᱛᱳ ᱦᱚᱲ ᱜᱮ ᱢᱚᱲᱟ ᱠᱚ ᱜᱚᱜ ᱟᱠᱟᱫᱮᱭᱟ, ᱟᱛᱳ ᱨᱤᱱᱤᱡ ᱜᱮ ᱢᱤᱫᱴᱟᱝ ᱢᱮᱢᱵᱟᱨ ᱮ ᱛᱟᱦᱮᱸ ᱠᱟᱱᱟ, ᱚᱱᱟᱛᱮ ᱟᱛᱳ ᱦᱚᱸ ᱪᱷᱩᱛᱩᱜᱼᱟ᱾ ᱛᱚᱵᱮ ᱠᱷᱟᱱ ᱵᱟᱢ ᱵᱷᱟᱸᱰᱟᱱ ᱞᱮᱱᱠᱷᱟᱱ ᱚᱱᱟ ᱟᱛᱳ ᱵᱟᱝ ᱥᱩᱫᱽᱫᱷᱚᱜᱼᱟ᱾ ᱚᱱᱟᱛᱮ ᱵᱷᱟᱸᱰᱟᱱ ᱡᱩᱫᱤ ᱵᱤᱞᱚᱢᱚᱜ ᱠᱟᱱᱟ, ᱟᱛᱳ ᱨᱮ ᱩᱱᱟᱹᱜ ᱦᱚᱲ ᱢᱮᱱᱟᱜ ᱠᱚᱣᱟ, ᱚᱠᱚᱭ ᱪᱚ ᱯᱮᱲᱟ ᱴᱷᱮᱱᱮ ᱪᱟᱞᱟᱜ, ᱚᱠᱚᱭ ᱪᱚ ᱥᱤᱭᱳᱜ ᱮ ᱡᱚᱲᱟᱣ, ᱚᱠᱚᱭ ᱪᱚ ᱡᱷᱟᱱᱴᱤ ᱮᱴᱮᱫᱟᱭ, ᱚᱠᱚᱭ ᱪᱚ ᱵᱚᱸᱜᱟ ᱵᱩᱨᱩᱜᱼᱟ, ᱩᱱᱠᱩᱣᱟᱜ ᱪᱮᱫ ᱦᱚᱸ ᱵᱟᱝ ᱜᱟᱱᱚᱜᱼᱟ᱾ ᱚᱱᱟᱛᱮ ᱡᱟᱦᱟᱸ ᱨᱮ ᱵᱷᱟᱸᱰᱟᱱ ᱵᱤᱞᱚᱢᱚᱜ ᱠᱟᱱᱟ, ᱚᱸᱰᱮ ᱫᱚ ᱛᱮᱞ ᱰᱟᱦᱟᱨ ᱠᱚ ᱠᱟᱹᱢᱤᱭᱟ᱾ ᱛᱮᱞ ᱰᱟᱦᱟᱨ ᱫᱚ ᱪᱮᱫ? ᱵᱷᱟᱸᱰᱟᱱ ᱨᱮᱱᱟᱜ ᱠᱤᱪᱷᱩ ᱚᱝᱥᱚ, ᱢᱟᱱᱮ ᱵᱷᱟᱸᱰᱟᱱ ᱨᱮ ᱡᱟᱦᱟᱸ ᱞᱮᱠᱟ ᱠᱩᱭᱱᱤ ᱠᱟᱹᱲᱤ ᱱᱟᱲᱠᱟ ᱦᱟᱥᱟ ᱠᱚ ᱵᱚᱸᱜᱟᱭᱟ ᱫᱟᱜ ᱜᱷᱟᱴ ᱯᱩᱠᱷᱨᱤ ᱜᱷᱟᱴ ᱨᱮ, ᱟᱨ ᱠᱚ ᱦᱚᱭᱚ ᱢᱩᱱᱰᱨᱟᱹᱜᱼᱟ, ᱟᱨ ᱥᱤᱢ ᱢᱮᱨᱚᱢ ᱠᱚ ᱠᱩᱴᱟᱹᱢ ᱠᱚᱣᱟ᱾ ᱟᱫᱚ ᱩᱱᱟᱹᱜ ᱫᱚ ᱵᱟᱝ ᱨᱮᱦᱚᱸ ᱠᱮᱵᱚᱞ ᱢᱟᱛᱨᱚ ᱠᱩᱭᱰᱤ ᱠᱟᱲᱮ, ᱱᱟᱲᱠᱟ ᱦᱟᱥᱟ ᱯᱩᱠᱷᱨᱤ ᱨᱮ ᱟᱬᱜᱚ ᱠᱟᱛᱮ ᱩᱢ ᱱᱟᱲᱠᱟ ᱞᱮᱱᱠᱷᱟᱱ ᱜᱮ, ᱜᱷᱟᱴ ᱥᱩᱫᱽᱫᱷᱚ ᱞᱮᱠᱷᱟᱱ ᱜᱮ ᱟᱛᱳ ᱛᱮᱫᱚ ᱥᱟᱯᱷᱟᱭᱮᱱᱟ, ᱟᱛᱳ ᱦᱚᱲ ᱫᱚᱠᱚ ᱥᱩᱫᱽᱫᱷᱚᱭᱮᱱᱟ, ᱢᱮᱱᱠᱷᱟᱱ ᱡᱟᱦᱟᱸᱭ ᱢᱟᱹᱞᱤᱠ ᱩᱱᱤ ᱫᱚ ᱪᱷᱩᱛ ᱨᱮᱜᱮ ᱛᱟᱦᱮᱸᱭᱮᱱᱟ᱾ ᱚᱱᱟᱛᱮ ᱛᱮᱞᱫᱟᱦᱟ ᱥᱚᱢᱵᱚᱱᱫᱷᱮ ᱵᱮᱥᱤ ᱵᱟᱹᱧ ᱞᱟᱹᱭ ᱛᱟᱵᱚᱱᱟ᱾ ᱛᱮᱞᱫᱟᱦᱟ ᱫᱚ ᱦᱩᱭᱩᱜ ᱠᱟᱱᱟ ᱟᱛᱳ ᱥᱩᱫᱽᱫᱷᱚ᱾ ᱢᱩᱪᱟᱹᱫ ᱫᱚ ᱦᱩᱭᱩᱜ ᱠᱟᱱᱟ ᱵᱷᱟᱸᱰᱟᱱ᱾ ᱵᱷᱟᱸᱰᱟᱱ ᱢᱟᱲᱟᱝ ᱨᱮ ᱡᱮᱞᱮᱧ ᱰᱟᱦᱟᱨ ᱥᱮ ᱡᱟᱝ ᱵᱟᱦᱟ ᱵᱳᱦᱮᱞ᱾ ᱟᱫᱚ ᱡᱟᱝ ᱵᱟᱦᱟ ᱵᱳᱦᱮᱞ ᱤᱫᱤ ᱠᱟᱛᱮ ᱛᱷᱩᱛᱤ ᱛᱟᱵᱚᱱᱟ ᱢᱤᱫᱴᱮᱱ ᱥᱮᱨᱮᱧ ᱨᱟᱠᱟᱵ ᱯᱮ᱾ ᱛᱟᱨᱮ ᱱᱟᱱᱟ ᱛᱟᱨᱟᱱᱟ, ᱛᱟᱨᱮ ᱱᱟᱱᱟ ᱡᱮ᱾ ᱤᱭᱚ ᱠᱟᱛᱮ ᱵᱟᱹᱵᱩ ᱢᱩᱱᱟ ᱭᱩᱨ ᱠᱤᱫᱤᱧ, ᱤᱭᱚ ᱠᱟᱛᱮ ᱵᱟᱹᱵᱩ ᱢᱩᱥᱚᱛᱚ ᱠᱤᱫᱤᱧ ᱫᱚ᱾ ᱪᱟᱞᱮ ᱛᱟᱵᱮᱱ ᱜᱩᱢᱩᱜᱟ᱾ Thank you very much visits again. Do support with your valuable opinion, like and subscribe. ᱠᱟᱹᱴᱤᱡ ᱛᱩᱞᱟᱹᱡᱚᱠᱷᱟ ᱫᱚ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱤᱧᱤᱧ ᱢᱮᱱ ᱜᱚᱫ ᱠᱮᱫᱟ, ᱟᱯᱮ ᱯᱮ ᱵᱟᱛᱟᱣ ᱜᱚᱫ ᱠᱮᱫᱟ, ᱱᱚᱣᱟ ᱫᱚ ᱟᱞᱚ ᱦᱩᱭᱩᱜ ᱢᱟ᱾ ᱪᱮᱫᱟᱜ ᱤᱧ ᱞᱟᱹᱭᱟ, ᱱᱤᱛᱚᱜ ᱟᱵᱚ ᱠᱟᱹᱢᱤ ᱠᱟᱹᱢᱤᱛᱮ ᱚᱱᱛᱮ ᱠᱟᱫᱟ ᱵᱚᱱ, ᱱᱚᱛᱮ ᱠᱟᱫᱟ ᱵᱚᱱ᱾ ᱛᱚ ᱛᱮᱦᱮᱧ ᱡᱚᱠᱷᱚᱱ ᱠᱚᱱᱯᱷᱟᱨᱮᱱᱥ ᱮᱫᱟ ᱵᱚᱱ, ᱱᱚᱣᱟ ᱫᱷᱚᱨᱚᱢ ᱨᱮᱱᱟᱜ ᱤᱛᱟᱹ, ᱡᱟᱦᱟᱸ ᱟᱵᱚᱣᱟᱜ ᱨᱮᱦᱮᱫ, ᱚᱱᱟ ᱛᱩᱞᱟᱹᱡᱚᱠᱷᱟ ᱨᱮᱱᱟᱜ ᱞᱟᱹᱠᱛᱤ ᱢᱮᱱᱟᱜᱼᱟ᱾ ᱡᱟᱦᱟᱸ ᱠᱚ ᱵᱮᱥᱟ, ᱚᱱᱟ ᱥᱟᱨᱦᱟᱣ ᱛᱟᱵᱚᱱ ᱯᱮ, ᱟᱯᱱᱟᱨ ᱛᱟᱵᱚᱱ ᱯᱮ᱾ ᱡᱟᱦᱟᱸ ᱠᱚ ᱵᱟᱝ ᱵᱮᱥᱟ, ᱚᱱᱟ ᱦᱚᱸ ᱞᱟᱹᱭ ᱥᱚᱫᱚᱨ ᱛᱟᱵᱚᱱ ᱯᱮ, ᱱᱚᱣᱟ ᱫᱚ ᱵᱟᱝ ᱵᱮᱥᱟ᱾ ᱛᱚᱵᱮ ᱠᱷᱟᱱ ᱤᱧ ᱦᱚᱸᱧ ᱵᱩᱡᱷᱟᱹᱣᱟ, ᱟᱨᱦᱚᱸ ᱵᱷᱤᱛᱤᱨ ᱮᱴᱟᱜ ᱦᱚᱲ ᱚᱱᱠᱟᱧ ᱞᱟᱹᱭ ᱟᱠᱚᱣᱟ᱾ ᱤᱧ ᱫᱚ ᱤᱧ ᱠᱟᱨ ᱢᱚᱛᱚ ᱡᱟᱦᱟᱸᱧ ᱧᱮᱞ ᱟᱠᱟᱫᱟ ᱟᱞᱮ ᱮᱨᱤᱭᱟ ᱨᱮᱱᱟᱜ, ᱤᱱᱟᱹ ᱛᱟᱭᱱᱚᱢ ᱡᱟᱦᱟᱸ ᱩᱰᱟᱹᱝ ᱜᱮ ᱢᱤᱫ ᱵᱟᱨ ᱯᱩᱛᱷᱤ ᱠᱚ ᱥᱮ ᱜᱩᱨᱩ ᱠᱚ ᱥᱟᱶ ᱛᱩᱞᱟᱹᱡᱚᱠᱷᱟ ᱠᱟᱛᱮ ᱤᱧ ᱚᱠᱟ ᱞᱮᱠᱟ ᱵᱮᱥ ᱤᱧ ᱢᱚᱱᱮ ᱠᱮᱫᱟ, ᱚᱱᱠᱟᱧ ᱞᱟᱹᱭ ᱟᱠᱟᱫ ᱛᱟᱵᱚᱱᱟ᱾ ᱟᱫᱚ ᱟᱯᱮ ᱯᱮ ᱟᱸᱡᱚᱢ ᱠᱮᱫ ᱠᱷᱟᱱ ᱟᱯᱮ ᱦᱚᱸ ᱢᱤᱫᱴᱟᱝ ᱫᱟᱭᱤᱛᱛᱚ ᱢᱮᱱᱟᱜ ᱛᱟᱯᱮᱭᱟ ᱱᱚᱣᱟ ᱠᱚᱢᱮᱱᱴ ᱨᱩᱣᱟᱹᱲ, ᱵᱮᱥᱟ ᱥᱮ ᱵᱟᱝ ᱵᱮᱥᱟ᱾ ᱥᱟᱹᱨᱤ ᱠᱷᱟᱱ ᱥᱟᱹᱨᱤᱭᱟᱜ ᱞᱟᱹᱭ ᱯᱮ, ᱵᱟᱝ ᱵᱮᱥ ᱠᱷᱟᱱ ᱱᱚᱣᱟ ᱫᱚ ᱟᱵᱚᱣᱟᱜ ᱵᱟᱝ ᱠᱟᱱᱟ, ᱥᱮ ᱚᱱᱟ ᱫᱚ ᱵᱟᱹᱲᱤᱡ ᱜᱮᱭᱟ, ᱱᱚᱝᱠᱟᱱᱟᱜ ᱦᱚᱸ ᱱᱚᱣᱟ ᱦᱮᱞᱢᱮᱞ ᱨᱮ ᱨᱚᱯᱚᱲ ᱨᱮᱱᱟᱜ ᱞᱟᱹᱠᱛᱤ ᱢᱮᱱᱟᱜᱼᱟ ᱢᱮᱱᱛᱮ ᱤᱧ ᱢᱚᱱᱮᱭᱮᱫᱟ᱾ ᱟᱫᱚ ᱛᱮᱦᱮᱧ ᱱᱚᱝᱠᱟ ᱨᱚᱯᱚᱲ ᱠᱟᱛᱮ ᱱᱚᱰᱮ ᱠᱷᱚᱱ ᱵᱚᱱ ᱪᱟᱞᱟᱜᱼᱟ, ᱪᱟᱞᱟᱣ ᱠᱟᱛᱮ ᱟᱛᱳ ᱨᱮ, ᱫᱤᱥᱚᱢ ᱨᱮ ᱢᱟᱹᱡᱷᱤ ᱴᱷᱮᱱ ᱵᱚᱱ ᱞᱟᱹᱭᱟ, ᱢᱟᱹᱡᱷᱤ ᱫᱚ ᱜᱚᱰᱮᱛ ᱮ ᱦᱩᱠᱩᱢᱟᱭᱟ, ᱟᱛᱳ ᱨᱮᱠᱚ ᱡᱟᱣᱨᱟᱜᱼᱟ, ᱚᱱᱟ ᱡᱟᱣᱨᱟ ᱨᱮ ᱱᱚᱣᱟ ᱠᱚ ᱠᱟᱛᱷᱟ ᱞᱟᱹᱭ ᱦᱩᱭᱩᱜᱼᱟ᱾ ᱠᱷᱟᱹᱞᱤ ᱱᱚᱰᱮ ᱜᱟᱞᱢᱟᱨᱟᱣ ᱠᱟᱛᱮᱧ ᱟᱸᱡᱚᱢ ᱤᱫᱤ ᱠᱮᱫᱟ, ᱚᱱᱟ ᱫᱚ ᱢᱩᱪᱟᱹᱫ ᱠᱟᱹᱢᱤ ᱫᱚ ᱵᱟᱝ ᱠᱟᱱᱟ᱾ ᱛᱤᱱ ᱵᱷᱳᱨ ᱟᱛᱳ ᱫᱤᱥᱚᱢ ᱨᱮ ᱵᱟᱝ ᱮᱯᱞᱟᱭᱚᱜ ᱠᱟᱱ, ᱟᱛᱳ ᱫᱤᱥᱚᱢ ᱦᱚᱲ ᱡᱟᱦᱟᱸ ᱱᱮᱦᱚᱲ, ᱩᱱᱠᱩ ᱢᱟ ᱠᱟᱹᱢᱤ ᱠᱟᱱ ᱜᱮᱭᱟ ᱠᱚ, ᱵᱟᱝᱠᱚ ᱠᱟᱹᱢᱤ ᱠᱟᱱᱟ ᱠᱟᱛᱷᱟ ᱫᱚ ᱵᱟᱝ ᱠᱟᱱᱟ᱾ ᱛᱚ ᱢᱮᱱᱠᱷᱟᱱ ᱠᱟᱹᱢᱤ ᱠᱟᱹᱢᱤ ᱛᱮ ᱯᱟᱪᱮᱫ ᱚᱱᱛᱮ ᱱᱚᱛᱮ ᱠᱟᱱ, ᱚᱱᱟ ᱛᱩᱞᱟᱹ ᱡᱚᱠᱷᱟ ᱨᱮᱱᱟᱜ ᱚᱠᱛᱚ ᱫᱚ ᱦᱩᱭᱩᱜ ᱠᱟᱱᱟ ᱟᱵᱚᱣᱟᱜ ᱪᱟᱹᱣᱨᱤᱭᱟᱹ ᱢᱮᱞᱟ᱾ ᱱᱚᱰᱮ ᱡᱮᱢᱚᱱ ᱪᱟᱹᱣᱨᱤᱭᱟᱹ ᱢᱮᱞᱟ ᱛᱮᱦᱮᱧ ᱵᱚᱱ ᱵᱮᱱᱟᱣ ᱟᱠᱟᱫ ᱛᱮ ᱛᱮᱦᱮᱧ ᱫᱮᱥ ᱵᱤᱫᱮᱥ ᱠᱷᱚᱱ ᱦᱚᱲ ᱦᱮᱡ ᱠᱟᱛᱮ ᱵᱚᱱ ᱜᱟᱞᱢᱟᱨᱟᱣ ᱮᱫᱟ, ᱚᱱᱠᱟᱜᱮ ᱯᱨᱚᱛᱮᱠᱴᱤ ᱟᱛᱳ ᱨᱮ ᱟᱵᱚᱣᱟᱜ ᱢᱟᱜᱽ ᱥᱟᱞᱮ ᱤᱫᱤ ᱠᱟᱛᱮ, ᱟᱵᱚᱣᱟᱜ ᱵᱟᱦᱟ ᱥᱟᱞᱮ ᱤᱫᱤ ᱠᱟᱛᱮ, ᱟᱵᱚᱣᱟᱜ ᱮᱨᱚᱜ ᱥᱟᱞᱮ ᱤᱫᱤ ᱠᱟᱛᱮ, ᱟᱵᱚᱣᱟᱜ ᱜᱚᱴ ᱥᱤᱢ ᱤᱫᱤ ᱠᱟᱛᱮ, ᱟᱵᱚᱣᱟᱜ ᱜᱚᱲᱟ ᱵᱚᱸᱜᱟ ᱤᱫᱤ ᱠᱟᱛᱮ, ᱟᱵᱚᱣᱟᱜ ᱠᱟᱨᱟᱢ ᱤᱫᱤ ᱠᱟᱛᱮ, ᱟᱵᱚᱣᱟᱜ ᱡᱚᱢᱥᱤᱢ ᱤᱫᱤ ᱠᱟᱛᱮ, ᱟᱵᱚᱣᱟᱜ ᱪᱷᱟᱹᱴᱭᱟᱹᱨ ᱤᱫᱤ ᱠᱟᱛᱮ, ᱟᱵᱚᱣᱟᱜ ᱵᱟᱯᱞᱟ ᱤᱫᱤ ᱠᱟᱛᱮ ᱵᱚᱱ ᱜᱟᱞᱢᱟᱨᱟᱣᱟ᱾ ᱜᱟᱞᱢᱟᱨᱟᱣ ᱞᱮᱠᱷᱟᱱ, ᱟᱵᱚ ᱵᱚᱱ ᱥᱮᱭᱟᱨ ᱞᱮᱠᱷᱟᱱ, ᱡᱟᱦᱟᱸᱭ ᱵᱟᱰᱟᱭᱟ ᱩᱱᱤ ᱛᱷᱩᱛᱤᱭᱟᱭ, ᱡᱟᱦᱟᱸᱭ ᱵᱟᱭ ᱵᱟᱰᱟᱭᱟ ᱩᱱᱤ ᱟᱸᱡᱚᱢᱟᱭ᱾ ᱛᱟᱦᱞᱮ ᱡᱷᱚᱛᱚ ᱦᱚᱲ ᱡᱩᱫᱤ ᱠᱚ ᱵᱟᱰᱟᱭᱟ, ᱛᱟᱦᱞᱮ ᱠᱷᱟᱱ ᱱᱚᱣᱟ ᱫᱚ ᱠᱟᱹᱢᱤ ᱨᱮ ᱟᱵᱚᱣᱟᱜ ᱮᱴᱠᱮᱴᱚᱬᱮ ᱵᱟᱝ ᱦᱩᱭᱩᱜᱼᱟ, ᱥᱩᱵᱤᱫᱷᱟᱜᱼᱟ᱾ ᱟᱨ ᱡᱷᱚᱛᱚ ᱦᱚᱲ ᱵᱟᱵᱚᱱ ᱵᱟᱲᱟᱭ ᱠᱟᱜ ᱠᱷᱟᱱ, ᱱᱤᱥᱴᱟᱹ ᱯᱩᱥᱴᱟᱹ ᱥᱟᱺᱦᱤᱡ ᱢᱤᱫ ᱦᱚᱲ ᱞᱟᱹᱭᱟ ᱦᱮᱸ ᱚᱱᱠᱟ, ᱢᱤᱫ ᱦᱚᱲ ᱞᱟᱹᱭᱟ ᱵᱟᱝ ᱚᱱᱠᱟ ᱫᱚ ᱵᱟᱝ, ᱛᱟᱦᱞᱮ ᱚᱸᱰᱮ ᱮᱴᱠᱮᱴᱚᱬᱮ ᱥᱤᱨᱡᱟᱹᱜᱼᱟ᱾ ᱚᱱᱟ ᱮᱴᱠᱮᱴᱚᱬᱮ ᱟᱞᱚ ᱥᱤᱨᱡᱟᱹᱜ ᱞᱟᱹᱜᱤᱫ ᱛᱮ ᱟᱵᱚᱣᱟᱜ ᱥᱟᱹᱨᱤ ᱫᱷᱚᱨᱚᱢ ᱨᱮᱱᱟᱜ ᱠᱟᱛᱷᱟ ᱜᱚᱴᱟ ᱫᱤᱥᱚᱢ ᱫᱷᱟᱹᱨᱛᱤ ᱯᱟᱨᱥᱟᱞ ᱞᱟᱹᱜᱤᱫ ᱛᱮᱜᱮ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱫᱚ ᱱᱚᱣᱟ ᱠᱚᱱᱯᱷᱟᱨᱮᱱᱥ ᱮ ᱫᱚᱦᱚ ᱟᱠᱟᱫᱟ, ᱡᱟᱛᱮ ᱟᱵᱚᱣᱟᱜ ᱚᱵᱷᱚᱱᱛᱚᱨᱤᱱ, ᱢᱟᱱᱮ ᱟᱵᱚ ᱛᱟᱞᱟᱨᱮ ᱡᱟᱦᱟᱸ ᱟᱹᱨᱤᱪᱟᱹᱞᱤ ᱚᱱᱟ ᱥᱚᱠᱛᱚᱜ ᱢᱟ, ᱟᱨ ᱟᱵᱚᱣᱟᱜ ᱵᱟᱦᱡᱤᱠ ᱡᱟᱦᱟᱸ ᱵᱚᱱ ᱰᱤᱢᱟᱱᱰ ᱮᱫᱟ, ᱥᱟᱹᱨᱤ ᱫᱷᱚᱨᱚᱢ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱥᱮᱞᱮᱫᱚᱜ ᱢᱟ, ᱱᱚᱣᱟ ᱦᱚᱸ ᱥᱚᱠᱛᱚᱜ ᱢᱟ᱾ ᱟᱫᱚ ᱵᱟᱨᱭᱟ ᱜᱮ ᱛᱟᱵᱚᱱ ᱫᱤᱥᱟᱹ, ᱢᱤᱫᱴᱟᱝ ᱫᱚ ᱵᱷᱤᱛᱟᱹᱨ ᱵᱟᱹᱴᱤᱭᱟᱹ, ᱢᱤᱫᱴᱟᱝ ᱫᱚ ᱵᱟᱦᱨᱮ ᱵᱟᱹᱴᱤᱭᱟᱹ, ᱢᱤᱫᱴᱟᱝ ᱫᱚ ᱟᱵᱷᱚᱱᱛᱚᱨᱤᱱ, ᱢᱤᱫᱴᱟᱝ ᱫᱚ ᱵᱟᱦᱡᱤᱠ᱾ ᱟᱵᱚᱣᱟᱜ ᱵᱷᱤᱛᱨᱤ ᱡᱩᱫᱤ ᱵᱟᱝ ᱥᱚᱠᱛᱚᱜᱼᱟ, ᱟᱵᱚᱣᱟᱜ ᱰᱤᱢᱟᱱᱰ ᱵᱟᱝ ᱥᱚᱠᱛᱚᱜᱼᱟ, ᱵᱟᱹᱲᱛᱤ ᱦᱚᱲ ᱵᱟᱠᱚ ᱠᱷᱚᱡᱟ, ᱵᱟᱠᱚ ᱥᱮᱞᱮᱫᱚᱜᱼᱟ᱾ ᱚᱱᱟᱛᱮ ᱡᱚᱛᱚ ᱦᱚᱲ ᱡᱩᱫᱤ ᱠᱚ ᱵᱟᱲᱟᱭ ᱠᱟᱜᱼᱟ, ᱱᱚᱝᱠᱟᱱ ᱛᱟᱞᱮᱭᱟ ᱟᱞᱮᱭᱟᱜ ᱫᱷᱚᱨᱚᱢ, ᱱᱚᱣᱟ ᱠᱟᱱ ᱛᱟᱞᱮᱭᱟ ᱥᱟᱹᱨᱤ ᱫᱷᱚᱨᱚᱢ, ᱛᱚᱵᱮ ᱠᱷᱟᱱ ᱱᱚᱣᱟ ᱨᱮᱱᱟᱜ ᱞᱮᱠᱷᱟ ᱡᱚᱠᱷᱟ ᱪᱮᱫᱟᱜ ᱫᱷᱟᱹᱨᱛᱤ ᱨᱮᱱᱟᱜ ᱥᱚᱝᱵᱤᱫᱷᱟᱱ ᱨᱮ ᱵᱟᱝ ᱛᱟᱦᱮᱱᱟ? ᱛᱟᱦᱚᱞᱮ ᱠᱷᱟᱱ ᱩᱱ ᱫᱚ ᱟᱵᱚᱣᱟᱜ ᱟᱱᱫᱳᱞᱚᱱ ᱡᱳᱨᱳᱜᱼᱟ, ᱥᱟᱹᱨᱤ ᱫᱷᱚᱨᱚᱢ ᱠᱳᱰ ᱢᱟᱱᱟᱣ ᱵᱟᱛᱟᱣᱟᱭ, ᱟᱨ ᱟᱵᱚ ᱫᱷᱟᱹᱨᱛᱤ ᱛᱟᱞᱟᱨᱮ ᱦᱚᱲ ᱠᱚ ᱩᱨᱩᱢ ᱵᱚᱱᱟ ᱡᱮ ᱱᱚᱣᱟ ᱫᱷᱟᱹᱨᱛᱤ ᱨᱮ ᱥᱟᱱᱛᱟᱲ ᱢᱮᱱᱛᱮ ᱢᱤᱫᱴᱟᱝ ᱡᱟᱹᱛᱤ ᱢᱮᱱᱟᱜ ᱠᱚᱣᱟ, ᱡᱟᱦᱟᱸᱭᱟᱜ ᱥᱟᱹᱨᱤ ᱫᱷᱚᱨᱚᱢ ᱠᱟᱱ ᱛᱟᱠᱚᱣᱟ, ᱩᱱᱠᱩᱣᱟᱜ ᱫᱚ ᱱᱩᱱᱟᱹᱜ ᱪᱮᱦᱨᱟ ᱟᱹᱨᱤᱪᱟᱹᱞᱤ ᱢᱮᱱᱟᱜᱼᱟ᱾ ᱚᱱᱟ ᱡᱚᱛᱚ ᱦᱚᱲ ᱠᱚ ᱵᱟᱰᱟᱭᱟ᱾ ᱱᱮᱜ ᱱᱤᱭᱟᱹ ᱠᱚ ᱵᱟᱰᱟᱭ ᱢᱟ, ᱱᱚᱝᱠᱟ ᱵᱚᱱ ᱠᱟᱹᱢᱤ ᱢᱟ, ᱱᱚᱣᱟ ᱟᱥ ᱫᱚᱦᱚ ᱠᱟᱛᱮ ᱜᱮ ᱟᱯᱮ ᱴᱷᱮᱱ ᱠᱷᱚᱱ ᱤᱧ ᱵᱤᱫᱟᱹᱭ ᱦᱟᱛᱟᱣᱟ᱾ ᱢᱩᱪᱟᱹᱫ ᱨᱮ ᱟᱨ ᱢᱤᱫᱴᱟᱝ ᱥᱮᱨᱮᱧ ᱦᱩᱰᱤᱧ ᱤᱧ ᱫᱚᱦᱚ ᱠᱮᱫᱟ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ, ᱛᱤᱢᱤᱱ ᱫᱤᱱ ᱫᱚ ᱛᱟᱦᱮᱱᱟ᱾ ᱵᱟᱹᱭ ᱵᱟᱹᱭᱛᱮ ᱱᱚᱣᱟ ᱦᱚᱲᱢᱚ ᱨᱩᱫᱤ ᱤᱫᱤ ᱠᱟᱱ, ᱵᱟᱹᱭ ᱵᱟᱹᱭᱛᱮ ᱱᱚᱣᱟ ᱦᱚᱲᱢᱚ ᱨᱩᱫᱤ ᱤᱫᱤ ᱠᱟᱱ᱾ ᱥᱩᱱᱩᱢ ᱥᱟᱥᱟᱝ ᱚᱡᱚᱜ ᱠᱟᱛᱮ ᱛᱤᱢᱤᱱ ᱫᱤᱱ ᱫᱚᱢ ᱡᱚᱛᱚᱱᱟ, ᱛᱤᱢᱤᱱ ᱫᱤᱱ ᱫᱚᱢ ᱡᱚᱛᱚᱱᱟ᱾ ᱫᱷᱚᱨᱚᱢ ᱠᱚᱨᱚᱢ ᱥᱮᱵᱟ ᱠᱟᱛᱮ ᱥᱩᱠᱛᱮ ᱛᱟᱦᱮᱱ ᱢᱮ᱾ ᱫᱷᱚᱨᱚᱢ ᱠᱚᱨᱚᱢ ᱥᱮᱵᱟ ᱠᱟᱛᱮ ᱥᱩᱠᱛᱮ ᱛᱟᱦᱮᱱ ᱢᱮ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ, ᱛᱤᱢᱤᱱ ᱫᱤᱱ ᱫᱚ ᱛᱟᱦᱮᱱᱟ᱾ ᱵᱟᱹᱭ ᱵᱟᱹᱭᱛᱮ ᱱᱚᱣᱟ ᱦᱚᱲᱢᱚ ᱨᱩᱫᱤ ᱤᱫᱤ ᱠᱟᱱ, ᱵᱟᱹᱭ ᱵᱟᱹᱭᱛᱮ ᱱᱚᱣᱟ ᱦᱚᱲᱢᱚ ᱨᱩᱫᱤ ᱤᱫᱤ ᱠᱟᱱ᱾ ᱥᱩᱱᱩᱢ ᱥᱟᱥᱟᱝ ᱚᱡᱚᱜ ᱠᱟᱛᱮ ᱛᱤᱢᱤᱱ ᱫᱤᱱ ᱫᱚᱢ ᱡᱚᱛᱚᱱᱟ, ᱛᱤᱢᱤᱱ ᱫᱤᱱ ᱫᱚᱢ ᱡᱚᱛᱚᱱᱟ᱾ ᱫᱷᱚᱨᱚᱢ ᱠᱚᱨᱚᱢ ᱥᱮᱵᱟ ᱠᱟᱛᱮ ᱥᱩᱠᱛᱮ ᱛᱟᱦᱮᱱ ᱢᱮ᱾ ᱫᱷᱚᱨᱚᱢ ᱠᱚᱨᱚᱢ ᱥᱮᱵᱟ ᱠᱟᱛᱮ ᱥᱩᱠᱛᱮ ᱛᱟᱦᱮᱱ ᱢᱮ᱾ ᱫᱷᱚᱨᱚᱢ ᱠᱚᱨᱚᱢ ᱥᱮᱵᱟ ᱠᱟᱛᱮ ᱥᱩᱠᱛᱮ ᱛᱟᱦᱮᱱ ᱢᱮ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ? ᱥᱟᱹᱨᱤ ᱜᱮᱛᱚ, ᱵᱟᱹᱭ ᱵᱟᱹᱭ ᱛᱮ ᱱᱚᱣᱟ ᱦᱚᱲᱢᱚ ᱨᱩᱫᱤ ᱤᱫᱤᱜ ᱠᱟᱱᱟ᱾ ᱥᱩᱱᱩᱢ ᱥᱟᱥᱟᱝ ᱚᱡᱚᱜ ᱠᱟᱛᱮ ᱛᱤᱱ ᱫᱤᱱᱮᱢ ᱡᱚᱛᱚᱱᱟ? ᱫᱷᱚᱨᱚᱢ ᱠᱚᱨᱚᱢ ᱥᱮᱵᱟ ᱠᱟᱛᱮ ᱥᱩᱠ ᱛᱮ ᱛᱟᱦᱮᱱ ᱢᱮ᱾ ᱢᱟ ᱮᱱᱠᱷᱟᱱ ᱥᱟᱱᱟᱢ ᱠᱚᱜᱮ ᱥᱟᱹᱨᱤ ᱫᱷᱚᱨᱚᱢ ᱢᱟᱱᱟᱣ ᱵᱟᱛᱟᱣ ᱠᱟᱛᱮ, ᱥᱟᱹᱨᱤ ᱫᱷᱚᱨᱚᱢ ᱟᱯᱱᱟᱨ ᱠᱟᱛᱮ, ᱥᱟᱹᱨᱤ ᱰᱟᱦᱟᱨ ᱛᱮ ᱛᱟᱲᱟᱢ ᱠᱟᱛᱮ, ᱱᱚᱣᱟ ᱢᱚᱡᱽ ᱜᱮ ᱢᱚᱧᱪᱚᱯᱩᱨᱤ ᱨᱮ ᱢᱟᱹᱱᱢᱤ ᱡᱚᱱᱚᱢ ᱱᱟᱭᱛᱮ ᱱᱟᱯᱟᱭ ᱛᱮ ᱦᱮᱥᱮᱡ ᱛᱮ ᱥᱮᱠᱨᱮᱡ ᱛᱮ ᱛᱟᱦᱮᱱ ᱢᱟᱵᱚᱱ, ᱱᱚᱣᱟ ᱟᱥ ᱫᱚᱦᱚ ᱠᱟᱛᱮ ᱜᱮ ᱤᱧ ᱟᱯᱮ ᱴᱷᱮᱱ ᱠᱷᱚᱱ ᱵᱤᱫᱟᱹᱭ ᱦᱟᱛᱟᱣ ᱠᱮᱫᱟ᱾ ᱥᱟᱹᱨᱤ ᱫᱷᱚᱨᱚᱢ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱞᱚᱵᱟ ᱢᱩᱨᱢᱩ ᱜᱚᱢᱠᱮ᱾ ᱥᱟᱹᱨᱤ ᱫᱷᱚᱨᱚᱢ ᱨᱮᱱᱟᱜ ᱵᱷᱟᱸᱰᱟᱱ ᱨᱮᱱᱟᱜ ᱛᱮᱛᱮᱫ ᱠᱟᱛᱷᱟ ᱢᱮᱱᱫᱚ ᱵᱷᱟᱸᱰᱟᱱ ᱵᱤᱱᱛᱤ ᱚᱲᱮ ᱚᱲᱯᱟᱛ ᱮ ᱟᱸᱡᱚᱢᱟᱫ ᱵᱚᱱᱟ᱾ Thank you very much. Visits again. Do support with your valuable opinion, like and subscribe. ᱪᱤᱠᱟᱹ ᱞᱟᱹᱜᱤᱫ ᱡᱟᱦᱮᱨ ᱛᱷᱟᱱ, ᱪᱤᱠᱟᱹ ᱞᱟᱹᱜᱤᱫ ᱢᱟᱹᱡᱷᱤ ᱛᱷᱟᱱ, ᱪᱤᱠᱟᱹ ᱞᱟᱹᱜᱤᱫ ᱫᱟᱨᱮ ᱵᱟᱵᱟ, ᱟᱹᱛᱩ ᱢᱚᱬᱮ ᱦᱚᱲ, ᱟᱹᱛᱩ ᱢᱚᱬᱮ ᱦᱚᱲ, ᱪᱤᱠᱟᱹ ᱞᱟᱹᱜᱤᱫ ᱫᱟᱨᱮ ᱵᱟᱵᱟ, ᱟᱹᱛᱩ ᱢᱚᱬᱮ ᱦᱚᱲ᱾ Welcome back to Santhali Thought.